ᱱᱟᱣᱟ ᱵᱚᱪᱷᱚᱨ ᱡᱚᱦᱟᱨ᱾ ᱡᱚᱭ ᱢᱟᱥᱤ ᱠᱤ, ᱡᱤᱥᱩ ᱢᱟᱨᱟᱝ ᱡᱚᱛᱚ ᱠᱚ᱾ ᱡᱤᱥᱩ ᱢᱟᱨᱟᱝ ᱡᱚᱦᱟᱨ᱾ ᱡᱚᱦᱟᱨ᱾ ᱡᱤᱥᱩ ᱢᱟᱨᱟᱝ᱾ ᱟᱥᱚᱜ ᱠᱟᱹᱱᱟᱹᱧ ᱤᱥᱚᱨ ᱵᱟᱵᱟ ᱫᱚ ᱟᱵᱚ ᱪᱟᱞᱟᱣᱮᱱ ᱵᱚᱪᱷᱚᱨ ᱨᱮ ᱱᱟᱯᱟᱭ ᱛᱮ ᱫᱚᱦᱚ ᱟᱠᱟᱫ ᱵᱚᱱ ᱛᱟᱦᱮᱸ ᱠᱟᱱᱟ᱾ ᱟᱨ ᱱᱟᱣᱟ ᱵᱚᱪᱷᱚᱨ ᱨᱮ ᱛᱮᱦᱮᱧ ᱱᱚᱰᱮ ᱟᱹᱰᱤ ᱢᱚᱡᱽ ᱨᱟᱹᱥᱠᱟᱹ ᱛᱮᱵᱚᱱ ᱧᱮᱞᱚᱜᱚᱜ ᱠᱟᱱᱟ᱾ ᱚᱱᱟ ᱫᱚ ᱟᱹᱰᱤ ᱤᱥᱚᱨᱟᱜ ᱫᱟᱭᱟ ᱫᱟᱱ ᱠᱟᱱ ᱛᱟᱭᱟ᱾ ᱦᱮᱞᱳ᱾ ᱥᱟᱱᱟᱢ ᱠᱚ ᱡᱚᱦᱟᱨ ᱜᱮ᱾ ᱦᱮᱸ, ᱡᱚᱦᱟᱨ ᱜᱮ᱾ ᱴᱷᱤᱠ ᱜᱮᱭᱟ ᱨᱟᱡᱽᱠᱤᱥᱳᱨ, ᱞᱟᱦᱟᱭᱟᱵᱚᱱ ᱯᱨᱳᱜᱨᱟᱢ᱾ ᱟᱫᱚ ᱞᱟᱦᱟ ᱥᱮᱫ ᱟᱹᱭᱩᱨ ᱛᱟᱵᱚᱱ ᱢᱮ, ᱪᱮᱫ ᱞᱮᱠᱟ ᱥᱠᱮᱡᱩᱞ ᱢᱮᱱᱟᱜᱼᱟ ᱚᱱᱟ ᱞᱮᱠᱟ ᱫᱷᱟᱨᱟᱛᱮ᱾ ᱟᱨ ᱢᱤᱫ ᱫᱚᱢ ᱡᱚᱛᱚ ᱠᱚ ᱡᱚᱦᱟᱨ᱾ ᱟᱨ ᱛᱮᱦᱮᱧ ᱟᱹᱰᱤ ᱛᱮ ᱟᱹᱰᱤ ᱠᱷᱟᱥ ᱫᱤᱱ ᱨᱮᱵᱚᱱ ᱥᱮᱴᱮᱨ ᱟᱠᱟᱱᱟ᱾ ᱢᱟᱱᱛᱷᱞᱤ ᱯᱨᱮᱭᱟᱨ ᱥᱟᱶ ᱥᱟᱶᱛᱮ ᱵᱚᱭᱦᱟ ᱡᱚᱱ ᱵᱚᱱ ᱫᱤᱥᱟᱹᱭᱮᱫᱮᱭᱟ᱾ ᱟᱨ ᱛᱮᱦᱮᱧ ᱠᱷᱟᱥ ᱠᱟᱭᱛᱮ ᱛᱮᱦᱮᱧᱟᱜ ᱫᱤᱱ ᱫᱚ ᱩᱱᱤ ᱧᱩᱛᱩᱢ ᱟᱨ ᱩᱱᱤᱭᱟᱜ ᱜᱷᱟᱨᱚᱸᱡᱽ ᱧᱩᱛᱩᱢ ᱛᱮᱵᱚᱱ ᱰᱮᱰᱤᱠᱮᱴ ᱟᱠᱟᱫᱟ᱾ ᱟᱨ ᱟᱵᱚᱣᱟᱜ ᱱᱚᱣᱟ ᱦᱳᱯ ᱯᱷᱚᱨ ᱥᱟᱱᱛᱟᱞᱥ ᱨᱮ ᱩᱱᱤ ᱢᱤᱫᱴᱮᱡ ᱟᱹᱰᱤ ᱛᱮᱫ ᱟᱹᱰᱤ ᱠᱷᱟᱥ ᱢᱤᱫᱴᱮᱡ ᱟᱹᱭᱩᱨᱤᱡ ᱮ ᱛᱟᱦᱮᱸ ᱠᱟᱱ ᱛᱟᱵᱚᱱᱟ᱾ ᱟᱨ ᱚᱱᱟ ᱞᱟᱹᱜᱤᱫ ᱜᱮ ᱛᱮᱦᱮᱧ ᱫᱚ ᱠᱷᱟᱥ ᱫᱤᱱ ᱵᱚᱱ ᱵᱷᱮᱜᱟᱨ ᱟᱠᱟᱫᱟ᱾ ᱟᱫᱚ ᱞᱟᱦᱟ ᱥᱮᱫ ᱵᱚᱭᱦᱟ ᱨᱟᱡᱽᱠᱤᱥᱳᱨ ᱟᱵᱚᱣᱟᱜ ᱯᱨᱳᱜᱨᱟᱢ ᱠᱚ ᱞᱟᱦᱟ ᱥᱮᱫ ᱟᱹᱭᱩᱨ ᱛᱟᱵᱚᱱᱟ᱾ ᱴᱷᱤᱠ ᱜᱮᱭᱟ, ᱤᱧ ᱥᱮᱫ ᱠᱷᱚᱱ ᱡᱚᱛᱚ ᱠᱚ ᱡᱚᱦᱟᱨ, ᱡᱤᱥᱩ ᱢᱟᱨᱟᱝ᱾ ᱟᱨ ᱪᱮᱫ ᱞᱮᱠᱟ ᱯᱟᱥᱴᱚᱨ ᱥᱩᱥᱤᱞ ᱛᱮᱦᱮᱧ ᱞᱟᱹᱭᱟᱫ ᱵᱚᱱ, ᱛᱮᱦᱮᱧᱟᱜ ᱫᱤᱱ ᱫᱚ ᱟᱹᱰᱤ ᱠᱷᱟᱥ ᱠᱟᱱ ᱛᱟᱵᱚᱱᱟ᱾ ᱮᱱᱛᱮᱫ ᱛᱮᱦᱮᱧᱟᱜ ᱫᱤᱱ ᱫᱚ ᱢᱟᱹᱦᱱᱟᱹ ᱨᱮᱭᱟᱜ ᱯᱟᱹᱦᱤᱞ ᱥᱩᱠᱩᱞᱵᱟᱨ ᱨᱮ ᱟᱵᱚ ᱫᱚ ᱟᱵᱚ ᱥᱟᱱᱛᱟᱞ ᱡᱟᱹᱛ ᱨᱮᱱ ᱠᱚ ᱞᱟᱹᱜᱤᱫ ᱵᱚᱱ ᱰᱮᱰᱤᱠᱮᱴ ᱠᱟᱫᱟ᱾ ᱟᱨ ᱟᱵᱚᱣᱟᱜ ᱵᱷᱤᱡᱚᱱ, ᱟᱵᱚᱣᱟᱜ ᱫᱚᱨᱥᱚᱱ ᱞᱮᱠᱟᱛᱮ ᱛᱮᱦᱮᱧ ᱫᱚ ᱥᱟᱱᱛᱟᱞ ᱦᱚᱲ ᱦᱚᱯᱚᱱ ᱠᱚ ᱞᱟᱹᱜᱤᱫ ᱦᱚᱨ ᱮᱥᱠᱚᱭ ᱡᱚᱝ ᱨᱮᱵᱚᱱ ᱥᱮᱞᱮᱫᱚᱜ ᱠᱟᱱᱟ᱾ ᱮᱱᱛᱮᱫ ᱟᱵᱚᱣᱟᱜ ᱠᱚᱭ ᱡᱚᱝ ᱨᱮᱭᱟᱜ ᱵᱤᱥᱚᱭ ᱫᱚ ᱟᱵᱚ ᱵᱚᱱ ᱵᱟᱰᱟᱭᱟ ᱡᱮ 4S, ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱢᱮᱛᱟᱜ ᱢᱮ, ᱡᱚᱛᱚ ᱞᱮᱠᱟᱱᱟᱜ ᱠᱟᱹᱭ ᱠᱷᱚᱱ, ᱵᱟᱹᱲᱤᱡᱟᱜ ᱠᱷᱚᱱ, ᱛᱚᱱᱚᱞ ᱠᱷᱚᱱ ᱥᱟᱹᱫᱷᱤᱱᱚᱜ ᱟᱨ ᱯᱨᱚᱵᱷᱩ ᱡᱤᱥᱩ ᱢᱟᱹᱥᱤᱭᱟᱜ ᱥᱚᱱᱚᱛ ᱢᱟᱭᱟᱢ ᱛᱮ ᱟᱵᱚ ᱵᱚᱱ ᱟᱹᱨᱩᱵ ᱥᱟᱯᱷᱟ ᱥᱚᱱᱚᱛᱚᱜ ᱵᱚᱱ᱾ ᱟᱨ ᱟᱵᱚ ᱥᱟᱱᱛᱟᱞ ᱡᱟᱹᱛ ᱨᱮᱱ ᱠᱚᱫᱚ ᱤᱥᱚᱨ ᱥᱮᱫ ᱟᱨᱦᱚᱸ ᱠᱚ ᱨᱩᱣᱟᱹᱲ ᱦᱤᱡᱩᱜ ᱟᱨ ᱢᱤᱫᱴᱮᱡ ᱵᱷᱟᱹᱜᱤ ᱥᱚᱢᱟᱡᱽ, ᱢᱤᱫᱴᱮᱡ ᱥᱚᱱᱚᱛ, ᱱᱤᱯᱩᱴ ᱥᱚᱢᱟᱡᱽ ᱵᱚᱱ ᱧᱮᱞ ᱧᱟᱢ ᱫᱟᱲᱮᱭᱟᱜᱼᱟ᱾ ᱟᱨ ᱚᱱᱟ ᱤᱭᱟᱹᱛᱮ ᱡᱟᱣ ᱢᱟᱹᱦᱱᱟᱹ ᱯᱟᱹᱦᱤᱞ ᱥᱩᱠᱩᱞᱵᱟᱨ ᱨᱮ ᱟᱵᱚ ᱫᱚ ᱠᱚᱭ ᱡᱚᱝ ᱞᱟᱹᱜᱤᱫ ᱵᱚᱱ ᱢᱤᱫ ᱟᱠᱟᱫᱟ᱾ ᱟᱨ ᱢᱮᱱᱠᱷᱟᱱ ᱛᱮᱦᱮᱧᱟᱜ ᱫᱚ ᱟᱨᱦᱚᱸ ᱠᱷᱟᱥ ᱠᱟᱱ ᱛᱟᱵᱚᱱᱟ, ᱟᱹᱰᱤ ᱟᱥᱚᱞᱟᱜ ᱫᱤᱱ ᱠᱟᱱ ᱛᱟᱵᱚᱱᱟ᱾ ᱮᱱᱛᱮᱫ ᱟᱵᱚ ᱛᱟᱞᱟ ᱠᱷᱚᱱ, ᱟᱵᱚ ᱛᱟᱞᱟᱨᱮ ᱟᱵᱚᱨᱮᱱ ᱫᱩᱞᱟᱹᱲᱤᱭᱟᱹ ᱯᱟᱥᱴᱚᱨ ᱡᱚᱱ ᱥᱚᱨᱮᱱ ᱟᱵᱚ ᱛᱟᱞᱟᱨᱮ ᱱᱤᱛᱚᱜ ᱵᱟᱹᱱᱩᱭᱟ, ᱚᱠᱚᱭ ᱫᱚ ᱦᱳᱯ ᱯᱷᱚᱨ ᱥᱟᱱᱛᱟᱞ ᱥᱮ ᱟᱵᱚ ᱵᱚᱱ ᱢᱮᱱ ᱫᱟᱲᱮ ᱠᱮᱭᱟ ᱥᱟᱱᱛᱟᱞ ᱥᱚᱢᱟᱡᱽ ᱞᱟᱹᱜᱤᱫ ᱟᱹᱰᱤ ᱫᱟᱱ ᱯᱷᱤᱠᱤᱨ ᱛᱟᱦᱮᱸ ᱠᱟᱱ ᱛᱟᱭᱟ, ᱵᱷᱤᱡᱚᱱ ᱛᱟᱦᱮᱸ ᱠᱟᱱ ᱛᱟᱭᱟ, ᱟᱹᱰᱤ ᱵᱳᱡᱽ ᱛᱟᱦᱮᱸ ᱠᱟᱱ ᱛᱟᱭᱟ, ᱡᱮᱢᱚᱱ ᱟᱵᱚ ᱦᱚᱲ ᱦᱚᱯᱚᱱ ᱠᱚ ᱵᱚᱱ ᱞᱟᱦᱟ ᱟᱨ ᱵᱚᱱ ᱡᱮᱢᱚᱱ ᱫᱷᱟᱹᱨᱛᱤ ᱨᱮᱱ ᱠᱚ ᱞᱟᱹᱜᱤᱫ ᱢᱤᱫᱴᱮᱡ ᱵᱷᱚᱨᱟᱱ ᱠᱚᱵᱚᱱ ᱦᱩᱭ ᱫᱟᱲᱮᱭᱟᱜ᱾ ᱟᱨ ᱚᱱᱟ ᱞᱟᱹᱜᱤᱫ ᱩᱱᱤ ᱫᱚᱭ ᱠᱷᱩᱨᱯᱟᱲᱮᱫ ᱠᱟᱱ ᱛᱟᱦᱮᱸ ᱠᱟᱱᱟ᱾ ᱢᱮᱱᱠᱷᱟᱱ ᱪᱟᱞᱟᱣᱮᱱ ᱵᱚᱪᱷᱚᱨ 17 ᱛᱟᱹᱨᱤᱠᱷ ᱰᱤᱥᱮᱢᱵᱚᱨ ᱨᱮ ᱟᱵᱚ ᱫᱚ ᱱᱚᱣᱟ ᱫᱷᱟᱹᱨᱛᱤ ᱠᱷᱚᱱᱮ ᱵᱟᱹᱜᱤᱭᱟᱫ ᱵᱚᱱᱟ᱾ ᱟᱨ ᱱᱤᱛᱚᱜ ᱛᱮᱦᱮᱧ ᱯᱨᱚᱵᱷᱩ ᱡᱤᱥᱩ ᱢᱟᱹᱥᱤ ᱥᱟᱶᱛᱮ ᱤᱥᱚᱨ ᱵᱟᱵᱟ ᱴᱷᱮᱱ ᱦᱮᱱᱟᱭᱟ᱾ ᱟᱨ ᱵᱚᱱ ᱯᱟᱹᱛᱭᱟᱹᱜ ᱠᱟᱱᱟ ᱦᱤᱡᱩᱜ ᱠᱟᱱ ᱫᱤᱱ ᱨᱮ ᱩᱱᱤ ᱥᱟᱶᱛᱮ ᱟᱨ ᱵᱚᱱ ᱧᱟᱯᱟᱢᱟ᱾ ᱟᱨ ᱚᱱᱟ ᱤᱭᱟᱹᱛᱮ ᱩᱱᱤ ᱫᱩᱞᱟᱹᱲᱤᱭᱟᱹ ᱟᱵᱚᱨᱮᱱ ᱯᱟᱥᱴᱚᱨ ᱡᱚᱱ ᱥᱚᱨᱮᱱ ᱫᱤᱥᱟᱹ ᱨᱮ ᱩᱱᱤᱭᱟᱜ ᱵᱷᱟᱹᱜᱤ ᱜᱩᱱ ᱟᱨ ᱠᱟᱛᱷᱟ ᱟᱨ ᱠᱟᱹᱢᱤ ᱠᱚᱵᱚᱱ ᱫᱤᱥᱟᱹᱭ ᱛᱩᱞᱩᱡ ᱱᱚᱣᱟ ᱫᱤᱱ ᱫᱚ ᱩᱱᱤ ᱦᱚᱸᱵᱚᱱ ᱥᱮᱞᱮᱫ ᱫᱮ ᱠᱟᱱᱟ ᱟᱨ ᱩᱱᱤᱭᱟᱜ ᱫᱤᱱ ᱵᱚᱱ ᱱᱚᱣᱟ ᱵᱚᱱ ᱞᱮᱠᱷᱟᱭᱮᱫ ᱠᱟᱱᱟ ᱡᱮ ᱩᱱᱤᱭᱟᱜ ᱚᱠᱟ ᱠᱟᱛᱷᱟ ᱟᱨ ᱠᱟᱹᱢᱤ ᱠᱚ ᱛᱟᱦᱮᱸ ᱠᱟᱱ, ᱡᱮᱢᱚᱱ ᱩᱱᱤᱭᱟᱜ ᱚᱱᱟ ᱠᱟᱛᱷᱟ ᱟᱨ ᱠᱟᱹᱢᱤ ᱠᱚ ᱞᱟᱦᱟ ᱟᱵᱚ ᱵᱚᱱ ᱞᱟᱦᱟ ᱤᱫᱤ ᱫᱟᱲᱮᱭᱟᱜ᱾ ᱟᱫᱚ ᱚᱱᱟ ᱠᱚ ᱞᱮᱠᱟᱛᱮ ᱟᱯᱮ ᱡᱚᱛᱚ ᱠᱚ ᱤᱧ ᱥᱮᱫ ᱠᱷᱚᱱ ᱡᱚᱛᱚ ᱠᱚ ᱛᱤᱱᱟᱹᱜ ᱯᱮ ᱡᱚᱭᱮᱱ ᱠᱟᱱᱟ, ᱛᱤᱱᱟᱹᱜ ᱵᱚᱱ ᱥᱮᱞᱮᱫᱚᱜ ᱠᱟᱱᱟ, ᱟᱯᱮᱧ ᱟᱛᱟᱝ ᱮᱫ ᱯᱮ ᱠᱟᱱᱟ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱫᱚ ᱫᱮᱞᱟ, ᱞᱟᱦᱟ ᱟᱵᱚ ᱯᱨᱳᱜᱨᱟᱢ ᱨᱮ ᱪᱟᱞᱟᱜ ᱞᱟᱦᱟᱨᱮ ᱟᱵᱚ ᱫᱚ ᱮᱛᱚᱦᱚᱵ ᱠᱚᱭ ᱡᱚᱝ ᱨᱮᱵᱚᱱ ᱪᱟᱞᱟᱜᱼᱟ᱾ ᱟᱨ ᱟᱵᱚ ᱛᱟᱞᱟᱨᱮ ᱨᱮᱵᱷᱨᱮᱱᱰ ᱵᱟᱱᱮᱥᱣᱚᱨ ᱴᱩᱰᱩ ᱦᱮᱱᱟᱭᱟ᱾ ᱚᱠᱚᱭ ᱫᱚ Assembly of God Church Jharkhand District Council ᱨᱮᱱ ᱢᱮᱢᱵᱟᱨ ᱦᱚᱸ ᱠᱟᱱᱮ, ᱥᱚᱸᱜᱮᱛᱮ ᱥᱟᱱᱛᱷᱟᱞ ᱯᱟᱨᱜᱟᱱᱟ ᱮᱥᱮᱢᱵᱞᱤ ᱚᱯᱷ ᱜᱚᱰ ᱪᱟᱨᱪ ᱨᱮᱱ ᱥᱮᱠᱨᱮᱴᱟᱨᱤ ᱦᱚᱸ ᱠᱟᱱᱟ᱾ ᱟᱨ ᱱᱤᱛᱚᱜ ᱱᱚᱣᱟ ᱚᱠᱛᱮ ᱨᱮ ᱜᱳᱰᱰᱟ ᱨᱮ ᱛᱟᱦᱮᱸ ᱠᱟᱛᱮ ᱩᱱᱤ ᱫᱚ ᱤᱥᱚᱨᱟᱜ ᱮ ᱠᱟᱹᱢᱤᱭᱮᱫ ᱠᱟᱱᱟ, ᱚᱸᱰᱮ ᱢᱟᱱᱰᱤ ᱨᱮ ᱦᱮᱱᱟᱜ ᱛᱟᱭᱟ᱾ ᱟᱨ ᱩᱱᱤ ᱥᱟᱶᱛᱮ ᱛᱮᱦᱮᱧ ᱠᱚᱭᱡᱚᱝ ᱥᱟᱞᱟᱜ ᱵᱚᱱ ᱮᱦᱚᱵᱟ ᱟᱨ ᱞᱟᱦᱟ ᱛᱮᱭᱟᱜ ᱠᱟᱹᱢᱤ ᱦᱚᱨᱟ ᱠᱚᱵᱚᱱ ᱯᱩᱨᱟᱹᱣᱟ᱾ ᱫᱮᱞᱟ ᱯᱟᱥᱴᱚᱨ ᱵᱟᱱᱮᱥᱣᱚᱨ ᱴᱩᱰᱩ ᱥᱮᱫ ᱠᱷᱚᱱ ᱠᱚᱭᱡᱚᱝ ᱛᱮᱵᱚᱱ ᱞᱟᱦᱟᱜᱼᱟ᱾ ᱟᱹᱰᱤ ᱥᱟᱨᱦᱟᱣ ᱯᱟᱥᱴᱚᱨ᱾ ᱫᱮᱞᱟ ᱵᱚᱱ ᱠᱚᱭᱡᱚᱝᱟ᱾ ᱥᱮᱨᱢᱟ ᱟᱨ ᱚᱛ ᱨᱮᱱ ᱥᱤᱥᱤᱨᱡᱟᱹᱣᱤᱡ ᱢᱟᱹᱞᱤᱠ ᱤᱥᱚᱨ ᱵᱟ ᱛᱟᱞᱮ, ᱛᱮᱦᱮᱧᱟᱜ ᱱᱚᱣᱟ ᱥᱮᱛᱟᱜ ᱚᱠᱛᱮ ᱨᱮ ᱟᱢ ᱞᱮ ᱥᱟᱨᱦᱟᱣᱮᱫ ᱢᱮ ᱠᱟᱱᱟ᱾ ᱮᱱᱛᱮᱫ ᱯᱨᱚᱵᱷᱩ, ᱟᱢ ᱫᱚ ᱱᱚᱣᱟ ᱫᱤᱱ ᱮᱢ ᱮᱢ ᱠᱟᱣᱫ ᱞᱮᱭᱟ ᱡᱮ ᱱᱚᱣᱟ ᱥᱮᱛᱟᱜ ᱚᱠᱛᱮ ᱨᱮ ᱡᱩᱫᱟᱹ ᱡᱩᱫᱟᱹ ᱫᱤᱥᱚᱢ ᱠᱷᱚᱱ ᱟᱨ ᱡᱩᱫᱟᱹ ᱡᱩᱫᱟᱹ ᱡᱟᱭᱜᱟ ᱠᱷᱚᱱ ᱟᱢ ᱨᱮᱱ ᱵᱟᱪᱷᱟᱣ ᱦᱚᱲ ᱠᱚ ᱱᱚᱣᱟ ᱡᱩᱢ ᱦᱚᱛᱮ ᱛᱮ ᱟᱞᱮ ᱫᱚᱞᱮ ᱧᱟᱯᱟᱢ ᱫᱟᱲᱮᱭᱟᱜ ᱠᱟᱱᱟ᱾ ᱯᱨᱚᱵᱷᱩ, ᱱᱤᱭᱟᱹ ᱥᱮᱛᱟᱜ ᱠᱚᱭᱡᱚᱝ ᱚᱱᱮ ᱚᱱᱠᱟ ᱫᱚ ᱟᱞᱮ ᱦᱚᱲ ᱦᱚᱯᱚᱱ ᱠᱚ ᱞᱟᱹᱜᱤᱫ ᱵᱤᱥᱮᱥ ᱠᱟᱭᱛᱮ ᱡᱟᱣ ᱢᱟᱹᱦᱱᱟᱹ ᱱᱚᱣᱟ ᱚᱨᱚᱢᱚᱜ ᱠᱟᱱ ᱱᱚᱣᱟ ᱚᱠᱛᱮ ᱟᱢᱟᱜ ᱛᱤᱨᱮᱞᱮ ᱡᱤᱢᱟᱹᱭᱮᱫ ᱠᱟᱱᱟ᱾ ᱮ ᱯᱨᱚᱵᱷᱩ, ᱛᱮᱦᱮᱧᱟᱜ ᱱᱚᱣᱟ ᱠᱚᱭᱡᱚᱝ ᱢᱤᱴᱤᱝ ᱨᱮ ᱥᱮ ᱟᱞᱮᱨᱮᱱ ᱢᱟᱱᱚᱛᱟᱱ ᱯᱟᱥᱴᱚᱨ ᱨᱮᱵᱷᱟᱨᱮᱱᱰ ᱡᱚᱱ ᱥᱚᱨᱮᱱ ᱱᱟᱜ ᱢᱤᱫᱴᱮᱱ ᱫᱤᱥᱟᱹ ᱨᱩᱣᱟᱹᱲ ᱞᱮᱠᱟᱛᱮ ᱛᱮᱦᱮᱧᱟᱜ ᱢᱤᱴᱤᱝ ᱞᱮ ᱚᱨᱟᱢ ᱟᱠᱟᱫ᱾ ᱫᱮ ᱵᱟᱵᱟ, ᱟᱢ ᱫᱚ ᱱᱚᱣᱟ ᱨᱮ ᱜᱚᱲᱚ ᱟᱨ ᱵᱷᱚᱨ ᱞᱮ ᱢᱮ᱾ ᱯᱨᱚᱵᱷᱩ, ᱛᱤᱱᱟᱹᱜ ᱠᱚ ᱥᱮᱞᱮᱫᱚᱜ ᱠᱟᱱᱟ ᱯᱨᱚᱵᱷᱩ, ᱟᱢ ᱫᱚ ᱡᱚᱛᱚ ᱜᱮ ᱵᱷᱚᱨ ᱞᱮ ᱢᱮ᱾ ᱟᱨ ᱛᱤᱱᱟᱹᱜ ᱞᱮ ᱥᱮᱞᱮᱫ ᱪᱩᱠᱟᱹᱣ ᱠᱟᱱᱟ, ᱡᱚᱲᱟᱣ ᱪᱩᱠᱟᱹᱣ ᱠᱟᱱᱟ, ᱟᱞᱮ ᱢᱤᱫ ᱠᱚ ᱥᱚᱸᱜᱮ ᱛᱟᱦᱮᱱ ᱢᱮ, ᱡᱚᱲᱟᱜ ᱠᱟᱱ ᱠᱚ ᱵᱷᱚᱨ ᱠᱚᱢᱮ᱾ ᱯᱨᱚᱵᱷᱩᱧ ᱠᱚᱭᱮᱜ ᱠᱟᱱᱟ, ᱛᱮᱦᱮᱧᱟᱜ ᱱᱚᱣᱟ ᱱᱮᱴᱣᱟᱨᱠ ᱠᱚ ᱡᱮᱢᱚᱱ ᱡᱚᱛᱚᱣᱟᱜ ᱴᱷᱤᱠ ᱴᱷᱟᱠ ᱜᱮ ᱛᱟᱦᱮᱱ, ᱡᱮᱢᱚᱱ ᱪᱮᱫ ᱦᱚᱸ ᱵᱟᱝ ᱜᱟᱲᱵᱟᱲᱤ ᱫᱚ ᱦᱩᱭ ᱫᱟᱲᱮᱭᱟᱜ᱾ ᱟᱨ ᱯᱨᱚᱵᱷᱩ, ᱚᱱᱠᱟ ᱞᱮᱠᱟᱛᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱱᱚᱣᱟ ᱯᱨᱳᱜᱨᱟᱢ ᱢᱚᱡᱽ ᱞᱮᱠᱟᱛᱮ ᱪᱟᱞᱟᱣ ᱫᱟᱲᱮᱭᱟᱜ ᱢᱟ᱾ ᱯᱨᱚᱵᱷᱩᱧ ᱠᱚᱭᱮᱜ ᱠᱟᱱᱟ, ᱡᱟᱦᱟᱸᱭ MC ᱮᱫ ᱠᱟᱱ ᱟᱢᱨᱮᱱ ᱜᱩᱛᱤ ᱨᱮᱵᱷᱟᱨᱮᱱᱰ ᱨᱟᱡᱽ ᱠᱤᱥᱳᱨ ᱦᱟᱸᱥᱫᱟ, ᱟᱢ ᱫᱚ ᱵᱷᱚᱨᱟᱭ ᱢᱮ᱾ ᱟᱨ ᱦᱳᱥᱴ ᱮᱫ ᱠᱟᱱ ᱯᱨᱚᱵᱷᱩ ᱟᱢᱨᱮᱱ ᱜᱩᱛᱤ ᱯᱟᱥᱴᱚᱨ ᱨᱮᱵᱷᱟᱨᱮᱱᱰ ᱥᱩᱥᱤᱞ ᱢᱟᱨᱟᱱᱰᱤ ᱵᱷᱚᱨᱟᱭ ᱢᱮ᱾ ᱟᱨ ᱛᱤᱱᱟᱹᱜ ᱫᱚ ᱯᱨᱚᱵᱷᱩ ᱱᱚᱣᱟ ᱨᱮᱞᱮ ᱡᱟᱨᱣᱟᱜ ᱠᱟᱱ, ᱮ ᱤᱥᱚᱨ ᱵᱟ, ᱡᱚᱛᱚ ᱠᱚ ᱥᱚᱸᱜᱮ ᱛᱮ ᱛᱟᱦᱮᱱ ᱢᱮ᱾ ᱪᱟᱦᱮ ᱫᱚ ᱠᱚᱭ ᱡᱚᱝ ᱛᱮ, ᱪᱟᱦᱮ ᱫᱚ ᱥᱚᱥᱛᱚᱨ ᱠᱟᱛᱷᱟ ᱥᱮᱫ ᱛᱮ, ᱪᱟᱦᱮ ᱫᱚ ᱯᱨᱚᱵᱷᱩ ᱟᱢᱨᱮᱱ ᱜᱩᱛᱤ ᱵᱟᱵᱚᱫ ᱛᱮ ᱠᱟᱛᱷᱟ ᱠᱚ ᱨᱚᱲ ᱨᱮ ᱟᱢ ᱫᱚ ᱢᱤᱢᱤᱫ ᱠᱚ ᱜᱚᱲᱚ ᱟᱨ ᱵᱷᱚᱨ ᱞᱮ ᱢᱮ ᱯᱨᱚᱵᱷᱩ᱾ ᱤᱥᱥᱚᱨ ᱵᱟᱵᱟ, ᱡᱮᱢᱚᱱ ᱛᱮᱦᱮᱧᱟᱜ ᱱᱚᱣᱟ ᱚᱠᱛᱮ ᱢᱤᱫ ᱜᱷᱟᱹᱲᱤᱡ ᱚᱠᱟ ᱞᱮ ᱠᱷᱮᱢᱟᱣ ᱯᱨᱚᱵᱷᱩ, ᱱᱚᱣᱟ ᱫᱚ ᱮᱠᱮᱱ ᱟᱢᱟᱜ ᱢᱚᱦᱤᱢᱟ ᱞᱟᱹᱜᱤᱫ ᱜᱮ ᱦᱩᱭᱩᱜ ᱢᱟ ᱯᱨᱚᱵᱷᱩ᱾ ᱤᱥᱥᱚᱨ ᱵᱟᱵᱟ, ᱟᱞᱮᱭᱟᱜ ᱡᱤᱭᱚᱱ ᱨᱮ ᱟᱢᱮᱢ ᱦᱩᱭᱩᱜᱼᱟ᱾ ᱟᱨ ᱟᱢ ᱫᱚ ᱚᱠᱟ ᱥᱟᱱᱟ ᱞᱟᱹᱜᱤᱫ, ᱚᱠᱟ ᱢᱚᱛᱞᱚᱵ ᱞᱟᱹᱜᱤᱫ ᱱᱚᱣᱟ ᱫᱷᱟᱹᱨᱛᱤ ᱨᱮᱢ ᱫᱚᱦᱚ ᱟᱠᱟᱫ ᱞᱮᱭᱟ, ᱚᱱᱟ ᱠᱚ ᱠᱟᱛᱷᱟ ᱜᱮ ᱡᱮᱢᱚᱱ ᱛᱮᱦᱮᱧ ᱞᱮ ᱜᱟᱞᱢᱟᱨᱟᱣ ᱫᱟᱲᱮᱭᱟᱜ ᱢᱟ᱾ ᱤᱥᱥᱚᱨ ᱵᱟᱵᱟ, ᱡᱚᱛᱚᱣᱟᱜ ᱟᱢᱟᱜ ᱛᱤᱨᱮᱧ ᱡᱚᱢᱟᱭᱮᱫ ᱠᱟᱱᱟ ᱯᱨᱚᱵᱷᱩ᱾ ᱨᱮᱠᱚᱨᱰᱤᱝ ᱠᱚ ᱦᱩᱭᱩᱜ ᱠᱟᱱᱟ, ᱚᱱᱟ ᱤᱭᱟᱹᱛᱮ ᱵᱟᱵᱟ, ᱟᱞᱮᱭᱟᱜ ᱱᱮᱴᱣᱟᱨᱠ ᱠᱚ ᱢᱚᱡᱽ ᱮᱢ ᱫᱚᱦᱚᱭ ᱛᱟᱞᱮᱭᱟ᱾ ᱟᱞᱮᱭᱟᱜ ᱢᱳᱵᱟᱭᱤᱞ ᱠᱚᱞᱮ ᱤᱥᱛᱮᱢᱟᱞᱮᱫ ᱠᱟᱱᱟ, ᱞᱮᱯᱴᱚᱯ ᱠᱚᱞᱮ ᱤᱥᱛᱮᱢᱟᱞᱮᱫ ᱠᱟᱱᱟ, ᱴᱮᱵ ᱠᱚᱞᱮ ᱤᱥᱛᱮᱢᱟᱞᱮᱫ ᱠᱟᱱᱟ᱾ ᱯᱨᱚᱵᱷᱩ, ᱡᱚᱛᱚᱣᱟᱜ ᱜᱮ ᱟᱢᱟᱜ ᱱᱤᱭᱚᱱᱛᱨᱚᱱ ᱨᱮᱢ ᱫᱚᱦᱚᱭᱟ᱾ ᱯᱨᱚᱵᱷᱩ, ᱵᱤᱡᱽᱞᱤ ᱠᱚᱦᱚᱸ ᱟᱢᱟᱜ ᱱᱤᱭᱚᱱᱛᱨᱚᱱ ᱨᱮᱢ ᱫᱚᱦᱚᱭᱟ᱾ ᱤᱥᱥᱚᱨ ᱵᱟᱵᱟ, ᱱᱚᱣᱟ ᱨᱟᱵᱟᱝ ᱨᱮᱭᱟᱜ ᱵᱟᱹᱲᱤᱡ ᱯᱨᱚᱵᱷᱟᱣ ᱠᱷᱚᱱ ᱦᱚᱸ ᱟᱞᱮ ᱡᱚᱛᱚ ᱠᱚ ᱵᱟᱧᱪᱟᱣ ᱟᱠᱟᱭ ᱫᱚᱦᱚ ᱞᱮᱢᱮ᱾ ᱦᱩᱭᱩᱜ ᱢᱟ ᱵᱟᱵᱟ, ᱛᱮᱦᱮᱧᱟᱜ ᱱᱚᱣᱟ ᱡᱟᱨᱣᱟ ᱡᱚᱛᱚ ᱠᱚ ᱞᱟᱹᱜᱤᱫ ᱟᱨ ᱥᱟᱱᱟᱢ ᱠᱷᱚᱱ ᱵᱟᱹᱲᱛᱤ ᱟᱢ ᱞᱟᱹᱜᱤᱫ ᱢᱚᱦᱤᱢᱟ ᱨᱮᱭᱟᱜ ᱠᱟᱨᱚᱱ ᱵᱟᱲᱮ ᱦᱩᱭᱩᱜ ᱢᱟ᱾ ᱵᱟᱵᱟ, ᱡᱚᱛᱚ ᱟᱢᱟᱜ ᱛᱤᱨᱮᱧ ᱡᱚᱢᱟ ᱠᱮᱫᱟ᱾ ᱱᱤᱭᱟᱹ ᱦᱩᱰᱤᱧ ᱱᱮᱦᱚᱨ ᱠᱚᱭ ᱡᱚᱝ ᱫᱩᱲᱤ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮᱧ ᱠᱚᱭ ᱠᱮᱫᱟ᱾ ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱨ ᱟᱛᱟᱝ ᱛᱟᱞᱮ ᱢᱮ ᱵᱟᱲᱮ᱾ ᱟᱢᱮᱱ᱾ ᱟᱢᱮᱱ᱾ ᱟᱹᱰᱤ ᱥᱟᱨᱦᱟᱣ ᱯᱟᱥᱴᱚᱨ᱾ ᱤᱥᱚᱨ ᱟᱵᱚ ᱡᱚᱛᱚ ᱠᱚ ᱵᱷᱚᱨ ᱟᱵᱚᱱ ᱢᱟ ᱱᱚᱣᱟ ᱠᱚᱭ ᱡᱚᱝ ᱛᱮ᱾ ᱟᱨ ᱞᱟᱦᱟ ᱥᱮᱫ ᱵᱚᱱ ᱪᱟᱞᱟᱜᱼᱟ᱾ ᱱᱤᱛᱚᱜ ᱱᱚᱣᱟ ᱟᱵᱚ ᱛᱟᱞᱟᱨᱮ ᱵᱚᱭᱦᱟ ᱨᱳᱦᱤᱛ ᱦᱮᱱᱟᱭᱟ ᱟᱨ ᱢᱤᱫᱴᱮᱡ ᱵᱷᱤᱰᱤᱭᱳ ᱦᱚᱛᱮ ᱛᱮ ᱟᱵᱚ ᱯᱟᱥᱴᱚᱨ ᱨᱮᱵᱷᱨᱮᱱᱰ ᱡᱚᱱ ᱥᱚᱨᱮᱱ ᱴᱨᱤᱵᱤᱭᱩᱴ ᱵᱚᱱ ᱮᱢᱟᱭᱟ, ᱚᱠᱟ ᱞᱮᱠᱟᱛᱮ ᱩᱱᱤ ᱥᱟᱯᱲᱟᱣ ᱟᱠᱟᱫ ᱚᱱᱟ ᱵᱚᱱ ᱧᱮᱞᱟ᱾ ᱨᱳᱦᱤᱛ᱾ ᱵᱤᱥᱨᱟᱢ ᱠᱚᱨᱚ᱾ ᱵᱤᱥᱨᱟᱢ ᱠᱚᱨᱚ᱾ ᱠᱚᱢᱵᱚᱞ ᱟᱥᱮ ᱜᱟᱭᱮ ᱫᱟᱣ᱾ ᱠᱚᱢᱵᱚᱞ ᱜᱟᱭᱮ᱾ ᱥᱚᱢ᱾ ᱟᱹᱰᱤ ᱵᱤᱥᱨᱟᱢ ᱠᱚᱨᱟᱣ᱾ ᱟᱹᱰᱤ ᱥᱟᱨᱦᱟᱣ ᱵᱚᱭᱦᱟ ᱨᱳᱦᱤᱛ, ᱱᱚᱣᱟ ᱢᱚᱡᱽ ᱵᱷᱤᱰᱤᱭᱳ ᱦᱚᱛᱮᱛᱮ ᱟᱵᱚ ᱫᱤᱥᱟᱹ ᱦᱚᱪᱚ ᱠᱮᱫ ᱵᱚᱱᱟ ᱟᱵᱚᱨᱮᱱ ᱫᱩᱞᱟᱹᱲᱤᱭᱟᱹ ᱯᱟᱥᱴᱚᱨ ᱡᱚᱱ ᱥᱚᱨᱮᱱ ᱟᱵᱚ ᱛᱟᱞᱟᱨᱮ ᱛᱟᱦᱮᱸ ᱠᱟᱱᱟ, ᱜᱷᱟᱨᱚᱸᱡᱽ ᱛᱟᱞᱟᱨᱮ ᱛᱟᱦᱮᱸ ᱠᱟᱱᱟ, ᱟᱨ ᱩᱱᱤ ᱟᱭᱟᱜ ᱥᱮᱣᱟ ᱠᱟᱹᱢᱤ ᱟᱨ ᱟᱭᱟᱜ ᱡᱤᱭᱚᱱ ᱦᱚᱛᱮ ᱛᱮ ᱟᱵᱚ ᱤᱥᱚᱨᱟᱜ ᱵᱷᱚᱨᱫᱟᱱ, ᱤᱥᱚᱨᱟᱜ ᱫᱩᱞᱟᱹᱲ ᱟᱨ ᱤᱥᱚᱨᱟᱜ ᱫᱟᱭᱟ ᱟᱵᱚ ᱛᱟᱞᱟᱨᱮ ᱮᱯᱮᱢᱟᱜ ᱵᱚᱱᱟ᱾ ᱟᱨ ᱱᱚᱣᱟᱛᱮ ᱩᱱᱤ ᱵᱚᱱ ᱫᱤᱥᱟᱹᱭᱮᱫᱮ ᱠᱟᱱᱟ ᱟᱨ ᱥᱟᱹᱨᱤᱜᱮ ᱤᱥᱚᱨ ᱵᱚᱱ ᱥᱟᱨᱦᱟᱣ ᱮᱫᱮ ᱠᱟᱱᱟ ᱡᱮ ᱩᱱᱤ ᱥᱟᱶ ᱛᱟᱦᱮᱱ ᱟᱨ ᱩᱱᱤ ᱥᱟᱶ ᱡᱤᱭᱚᱱ ᱡᱤᱣᱮᱫᱚᱜ ᱞᱟᱹᱜᱤᱫ ᱤᱥᱚᱨ ᱫᱚ ᱟᱹᱛ ᱮ ᱮᱢᱟᱜ ᱵᱚᱱ ᱛᱟᱦᱮᱸ ᱠᱟᱱᱟ᱾ ᱥᱟᱹᱨᱤᱜᱮ ᱤᱥᱚᱨᱟᱜ ᱥᱟᱨᱦᱟᱣ ᱟᱨ ᱜᱩᱱᱢᱟᱱ ᱡᱚᱦᱟᱨ ᱵᱟᱲᱮ ᱦᱩᱭᱩᱜ ᱛᱟᱵᱚᱱ ᱢᱟ ᱟᱭᱢᱟ᱾ ᱟᱨ ᱱᱚᱣᱟ ᱚᱠᱛᱮ ᱨᱮ ᱱᱤᱛᱚᱜ ᱤᱥᱚᱨᱟᱜ ᱠᱟᱛᱷᱟ ᱠᱷᱚᱱ ᱵᱚᱱ ᱟᱸᱡᱚᱢᱟ᱾ ᱟᱨ ᱱᱤᱛᱚᱜ ᱤᱧ ᱱᱮᱦᱚᱨᱚᱜᱼᱟ ᱨᱮᱵᱷᱟᱨᱮᱱᱰ ᱥᱩᱥᱤᱞ ᱢᱟᱨᱟᱱᱰᱤ, ᱚᱠᱚᱭ ᱫᱚ ᱠᱳᱞᱠᱟᱛᱟ ᱨᱮ ᱛᱟᱦᱮᱱ ᱠᱟᱱ ᱟᱨ ᱦᱳᱯ ᱯᱷᱚᱨ ᱥᱟᱱᱛᱟᱞ ᱨᱮ ᱱᱤᱛᱚᱜ ᱦᱳᱥᱴ ᱦᱚᱛᱮᱛᱮ ᱟᱵᱚᱭ ᱟᱹᱭᱩᱨᱮᱫ ᱵᱚᱱ, ᱩᱱᱤ ᱱᱮᱣᱛᱟ ᱤᱫᱤ ᱠᱟᱱᱟ ᱡᱮᱢᱚᱱ ᱤᱥᱚᱨᱟᱜ ᱠᱟᱛᱷᱟ ᱠᱷᱚᱱ ᱟᱵᱚᱭ ᱩᱥᱠᱩᱨ ᱵᱚᱱ ᱟᱨ ᱤᱥᱚᱨ ᱨᱮ ᱟᱵᱚᱭ ᱡᱟᱢᱟᱲ ᱵᱚᱱ᱾ Thank you, Rajkishore. ᱟᱨ ᱟᱹᱰᱤ ᱛᱮᱫ ᱟᱹᱰᱤ ᱱᱚᱝᱠᱟᱱ ᱫᱤᱱ ᱨᱮ ᱛᱮᱦᱮᱧ ᱵᱚᱱ ᱥᱮᱴᱮᱨ ᱟᱠᱟᱱᱟ ᱟᱨ ᱢᱤᱫ ᱫᱚᱢ ᱵᱚᱭᱦᱟ ᱡᱚᱱ ᱵᱚᱱ ᱫᱤᱥᱟᱹᱭᱮᱫᱮ ᱠᱟᱱᱟ᱾ ᱟᱨ ᱥᱟᱹᱨᱤᱜᱮ ᱢᱤᱫᱴᱮᱡ ᱵᱷᱟᱵᱽᱱᱟ ᱨᱮᱱᱟᱜ ᱠᱟᱛᱷᱟ, ᱟᱵᱚ ᱛᱟᱞᱟᱨᱮ ᱛᱮᱦᱮᱧ ᱩᱱᱤ ᱵᱟᱹᱱᱩᱭᱟ᱾ ᱢᱮᱱᱠᱷᱟᱱ ᱟᱵᱚ ᱵᱚᱱ ᱵᱟᱰᱟᱭ ᱜᱮᱭᱟ, ᱡᱟᱦᱟᱱᱟᱜ ᱡᱤᱱᱤᱥ ᱜᱮ ᱦᱩᱭᱩᱜ, ᱤᱥᱚᱨᱟᱜ ᱥᱟᱱᱟ ᱵᱮᱜᱚᱨ ᱛᱮᱫᱚ ᱵᱟᱝ ᱦᱩᱭᱩᱜᱼᱟ᱾ ᱛᱤᱱᱟᱹᱜ ᱯᱮ ᱡᱚᱲᱟᱣ ᱟᱠᱟᱱ ᱛᱟᱵᱚᱱ ᱱᱚᱰᱮ, ᱢᱚᱴᱟᱢᱩᱴᱤ 45 ᱦᱚᱲ ᱢᱮᱱᱟᱜ ᱵᱚᱱᱟ᱾ ᱦᱤᱡᱩᱜ ᱠᱟᱱ ᱫᱤᱱ ᱨᱮ ᱟᱨᱦᱚᱸ ᱯᱟᱥᱮᱡ ᱱᱚᱣᱟ ᱵᱷᱤᱰᱤᱭᱳ ᱠᱚ ᱟᱹᱰᱤ ᱟᱭᱢᱟ ᱦᱚᱲ ᱯᱮ ᱧᱮᱞ ᱛᱟᱵᱚᱱᱟ᱾ ᱟᱨ ᱛᱮᱦᱮᱧᱟᱜ ᱱᱚᱣᱟ ᱫᱤᱱ ᱵᱚᱱ ᱰᱮᱰᱤᱠᱮᱴ ᱮᱫ ᱠᱟᱱᱟ ᱨᱮᱵᱷᱟᱨᱮᱱᱰ ᱡᱚᱱ ᱥᱚᱨᱮᱱ ᱞᱟᱹᱜᱤᱫ᱾ ᱟᱨ ᱚᱱᱟ ᱨᱮᱱᱟᱝ ᱤᱧᱟᱹᱜ ᱦᱩᱫᱤᱥ ᱞᱮᱠᱟᱛᱮ ᱠᱚᱭᱮᱠᱴᱤ ᱡᱚᱥ ᱟᱨ ᱢᱚᱛᱞᱚᱵ ᱢᱮᱱᱟᱜᱼᱟ᱾ ᱨᱮᱵᱷᱟᱨᱮᱱᱰ ᱡᱚᱱ ᱥᱚᱨᱮᱱ ᱫᱚ ᱢᱤᱫᱴᱮᱱ ᱡᱟᱥᱴ ᱥᱟᱫᱷᱟᱨᱚᱱ ᱦᱚᱲ ᱫᱚ ᱵᱟᱭ ᱛᱟᱦᱮᱸ ᱠᱟᱱᱟ᱾ ᱩᱱᱤ ᱢᱤᱫᱴᱮᱱ ᱤᱥᱚᱨ ᱵᱟᱪᱷᱟᱣ ᱜᱩᱛᱤᱭ ᱛᱟᱦᱮᱸ ᱠᱟᱱᱟ᱾ ᱟᱨ ᱤᱥᱚᱨ ᱫᱚ ᱢᱤᱫᱴᱮᱱ ᱫᱚᱨᱥᱚᱱ ᱮ ᱮᱢᱟᱫᱮ ᱛᱟᱦᱮᱸ ᱠᱟᱱᱟ, ᱵᱷᱤᱡᱚᱱ ᱮ ᱮᱢᱟᱫᱮ ᱠᱟᱱ ᱛᱟᱦᱮᱸ ᱠᱟᱱᱟ᱾ ᱟᱨ ᱚᱱᱟ ᱵᱷᱤᱡᱚᱱ ᱥᱚᱸᱜᱮ ᱟᱹᱰᱤ ᱩᱛᱟᱹᱨ ᱦᱚᱲ ᱛᱮᱦᱮᱧ ᱡᱚᱲᱟᱣ ᱢᱮᱱᱟᱜ ᱵᱚᱱᱟ᱾ ᱦᱤᱡᱩᱜ ᱠᱟᱱ ᱫᱤᱱ ᱨᱮ ᱯᱟᱥᱮᱡ ᱟᱨᱦᱚᱸ ᱩᱱᱤᱭᱟᱜ ᱥᱮᱣᱠᱟᱭ, ᱩᱱᱤᱭᱟᱜ ᱡᱤᱵᱚᱱ ᱵᱟᱵᱚᱫ ᱛᱮ ᱟᱨᱦᱚᱸ ᱰᱤᱴᱮᱞ ᱛᱷᱚᱲᱟ ᱵᱷᱤᱰᱤᱭᱳ ᱵᱚᱱ ᱵᱮᱱᱟᱣ ᱫᱟᱲᱮᱭᱟᱜᱼᱟ᱾ ᱯᱟᱥᱮᱡ ᱟᱹᱰᱤ ᱥᱚᱨᱴ ᱴᱟᱭᱤᱢ ᱤᱭᱟᱹᱛᱮ ᱟᱹᱰᱤ ᱰᱤᱴᱮᱞ ᱫᱚ ᱵᱟᱝ ᱵᱮᱱᱟᱣ ᱫᱟᱲᱮ ᱠᱟᱣᱫᱟ᱾ ᱟᱫᱚᱧ ᱟᱥᱚᱜ ᱠᱟᱱᱟ ᱦᱤᱡᱩᱜ ᱠᱟᱱ ᱫᱤᱱ ᱨᱮ ᱚᱱᱟ ᱵᱚᱱ ᱪᱮᱠᱟᱭᱟ᱾ ᱟᱨ ᱚᱱᱟ ᱨᱮᱱᱟᱝ ᱡᱚᱥ ᱟᱨ ᱢᱚᱛᱞᱚᱵ ᱫᱚ ᱮᱠᱮᱱ ᱱᱚᱣᱟ ᱜᱮ ᱡᱮ ᱤᱥᱥᱚᱨ ᱵᱟᱵᱟ ᱪᱮᱫ ᱞᱮᱠᱟ ᱟᱡ ᱨᱮᱱ ᱵᱟᱪᱷᱟᱣ ᱜᱩᱛᱤ ᱦᱚᱛᱮ ᱛᱮ ᱢᱤᱫᱴᱮᱡ ᱚᱠᱟ ᱠᱩᱠᱢᱩᱭ ᱮᱢ ᱟᱠᱟᱱ ᱥᱟᱱᱛᱟᱞ ᱡᱟᱹᱛ ᱠᱚ ᱞᱟᱹᱜᱤᱫ, ᱚᱱᱟ ᱫᱚ ᱡᱮᱢᱚᱱ ᱞᱟᱦᱟ ᱥᱮᱫ ᱵᱚᱱ ᱞᱟᱦᱟ ᱤᱫᱤ ᱫᱟᱲᱮᱭᱟᱜ᱾ 17 ᱛᱟᱹᱨᱤᱠᱷ ᱰᱤᱥᱮᱢᱵᱚᱨ ᱫᱚ ᱜᱚᱴᱟᱣ ᱟᱠᱟᱱ ᱛᱟᱦᱮᱸ ᱠᱟᱱᱟ ᱦᱳᱯ ᱯᱷᱚᱨ ᱥᱟᱱᱛᱟᱞ ᱥᱮᱫ ᱠᱷᱚᱡ ᱢᱤᱫᱴᱮᱱ ᱠᱨᱤᱥᱢᱟᱥ ᱯᱨᱳᱜᱨᱟᱢ ᱥᱮᱞᱤᱵᱨᱮᱴ ᱞᱟᱹᱜᱤᱫ᱾ ᱟᱨ ᱱᱚᱣᱟ ᱜᱚᱴᱟᱣ ᱟᱠᱟᱱ ᱛᱟᱦᱮᱸ ᱠᱟᱱᱟ ᱡᱮ ᱟᱵᱚ ᱜᱚᱴᱟ ᱡᱟᱭᱜᱟ ᱨᱮ, ᱡᱟᱦᱟᱸ ᱡᱟᱦᱟᱸ ᱡᱟᱭᱜᱟ ᱨᱮᱜᱮ ᱟᱵᱚᱨᱮᱱ ᱥᱟᱱᱛᱟᱞ ᱡᱟᱹᱛ ᱠᱚ ᱢᱮᱱᱟᱜ ᱵᱚᱱ, ᱟᱵᱚ ᱚᱱᱞᱟᱭᱤᱱ ᱯᱞᱮᱴᱯᱷᱚᱨᱢ ᱨᱮ ᱦᱮᱡ ᱠᱟᱛᱮ ᱢᱤᱫᱴᱮᱱ ᱚᱱᱞᱟᱭᱤᱱ ᱠᱨᱤᱥᱢᱟᱥ ᱥᱮᱞᱤᱵᱨᱮᱥᱚᱱ ᱵᱚᱱ ᱢᱟᱱᱟᱣᱟ, ᱨᱟᱹᱥᱠᱟᱹᱜ ᱟᱵᱚᱱ ᱰᱤᱥᱮᱢᱵᱚᱨ 17᱾ ᱢᱮᱱᱠᱷᱟᱱ ᱢᱤᱫ ᱦᱟᱯᱛᱟ ᱞᱟᱦᱟ ᱜᱮ ᱛᱤᱨᱮ ᱯᱟᱥᱴᱚᱨ ᱡᱚᱱᱟᱜ ᱦᱟᱞᱚᱛ ᱛᱷᱚᱲᱟ ᱜᱟᱱ ᱵᱟᱹᱲᱛᱤ ᱵᱟᱹᱲᱤᱡ ᱤᱫᱤᱜ ᱠᱟᱱ ᱛᱟᱦᱮᱸ ᱠᱟᱱᱟ, ᱱᱚᱣᱟ ᱜᱚᱴᱟᱭᱮᱱᱟ ᱵᱟᱝ, ᱱᱤᱭᱟᱹ ᱵᱚᱪᱷᱚᱨ ᱫᱚ ᱵᱟᱵᱚᱱ ᱢᱟᱱᱟᱣ ᱫᱟᱲᱮᱭᱟᱜᱼᱟ, ᱮᱱᱛᱮ ᱯᱟᱥᱴᱚᱨ ᱡᱚᱱᱟᱜ ᱥᱣᱟᱥᱛᱷ ᱫᱚ ᱟᱹᱰᱤ ᱛᱮᱫ ᱟᱹᱰᱤ ᱜᱟᱲᱵᱟᱲᱟᱣ ᱜᱮᱭᱟ, ᱫᱮᱞᱟ ᱵᱚᱱ ᱠᱚᱭ ᱡᱚᱝ ᱨᱮᱵᱚᱱ ᱛᱟᱦᱮᱱᱟ᱾ ᱢᱮᱱᱠᱷᱟᱱ ᱧᱮᱞ ᱢᱮ, ᱤᱛᱯᱷᱟᱠ ᱮᱢ ᱢᱮᱱ, ᱪᱮᱫ ᱮᱢ ᱢᱮᱱ, 17 ᱛᱟᱹᱨᱤᱠᱷ ᱜᱮ ᱯᱟᱥᱴᱚᱨ ᱡᱚᱱ ᱥᱚᱨᱮᱱ ᱫᱚ ᱟᱵᱚᱭ ᱵᱟᱹᱜᱤᱭᱟᱫ ᱵᱚᱱᱟ ᱟᱨ ᱯᱨᱚᱵᱷᱩ ᱨᱮ ᱡᱤᱨᱟᱹᱣ ᱮᱱᱟ᱾ ᱟᱫᱚ ᱢᱮᱱ, ᱱᱚᱣᱟ ᱫᱚ ᱯᱟᱥᱮᱡ ᱢᱤᱫᱴᱮᱡ ᱤᱛᱯᱷᱟᱠ ᱦᱩᱭ ᱫᱟᱲᱮᱭᱟᱜᱼᱟ, ᱢᱮᱱᱠᱷᱟᱱ ᱱᱚᱣᱟ ᱠᱨᱤᱥᱢᱟᱥ ᱨᱮᱱᱟᱜ ᱚᱠᱟ ᱥᱮᱞᱤᱵᱨᱮᱥᱚᱱ ᱟᱵᱚ ᱵᱚᱱ ᱫᱚᱦᱚ ᱟᱠᱟᱫ ᱛᱟᱦᱮᱸ ᱠᱟᱱ, ᱩᱱ ᱦᱤᱞᱳᱜ ᱜᱮ ᱩᱱᱤ ᱫᱚᱭ ᱵᱟᱹᱜᱤᱭᱟᱫ ᱵᱚᱱᱟ᱾ ᱟᱫᱚᱧ ᱦᱩᱫᱤᱥ ᱠᱟᱱ ᱛᱟᱦᱮᱸ ᱠᱟᱱᱟ, ᱟᱨ ᱟᱹᱰᱤ ᱨᱚᱠᱚᱢᱟᱜ ᱤᱧ ᱫᱚ ᱠᱚᱢ ᱥᱮ ᱠᱚᱢ ᱢᱤᱫ ᱦᱟᱯᱛᱟ ᱫᱤᱱ ᱫᱷᱟᱹᱵᱤᱡ ᱫᱚ ᱵᱟᱨ ᱵᱟᱨ ᱤᱧ ᱱᱚᱣᱟ ᱮᱦᱥᱟᱥ ᱮᱢᱚᱜ ᱡᱟᱹᱨᱩᱲ ᱠᱟᱱ ᱛᱟᱦᱮᱸ ᱠᱟᱱ ᱛᱤᱧᱟᱹ ᱡᱮ ᱵᱟᱝ, ᱡᱚᱱ ᱫᱚ ᱵᱟᱹᱱᱩᱭᱟ, ᱡᱚᱱ ᱫᱚ ᱵᱟᱹᱱᱩᱭᱟ᱾ ᱟᱨ ᱢᱤᱫᱴᱮᱱ ᱜᱮ ᱥᱟᱣᱟᱞ ᱵᱟᱨ ᱵᱟᱨ ᱤᱧᱟᱹᱜ ᱢᱚᱱᱮ ᱨᱮ ᱨᱟᱠᱟᱵ ᱠᱟᱱᱟ, ᱱᱚᱣᱟ ᱫᱚ ᱪᱮᱫ ᱦᱩᱭᱱᱟ? ᱚᱱᱟ ᱠᱩᱠᱢᱩ, ᱟᱹᱰᱤ ᱩᱛᱟᱹᱨ ᱠᱩᱠᱢᱩ ᱠᱚ, ᱚᱠᱟ ᱫᱚ ᱤᱥᱥᱚᱨᱟᱜ ᱨᱟᱡᱽ ᱞᱟᱹᱜᱤᱫ ᱧᱮᱞ ᱞᱮᱱ, ᱚᱱᱟ ᱪᱮᱫ ᱞᱮᱠᱟᱛᱮ ᱞᱟᱦᱟᱜᱼᱟ? ᱟᱨ ᱟᱭᱢᱟ ᱨᱚᱠᱚᱢᱟᱜ ᱦᱩᱫᱤᱥ ᱛᱮ ᱤᱧ ᱫᱚ ᱢᱤᱫ ᱨᱚᱠᱚᱢ ᱛᱮ ᱦᱩᱫᱤᱥ ᱜᱮ ᱵᱟᱹᱧ ᱦᱩᱫᱤᱥ ᱫᱟᱲᱮᱭᱟᱜ ᱠᱟᱱ ᱛᱟᱦᱮᱸ ᱠᱟᱱᱟ᱾ ᱟᱨ ᱵᱟᱹᱭ ᱵᱟᱹᱭ ᱛᱮ, ᱵᱟᱹᱭ ᱵᱟᱹᱭ ᱛᱮ ᱛᱤᱨᱮ ᱱᱚᱣᱟ ᱯᱷᱮᱠᱴ, ᱱᱚᱣᱟ ᱦᱟᱹᱠᱤᱠᱟᱛ ᱢᱤᱫ ᱨᱚᱠᱚᱢ ᱛᱮᱧ ᱮᱠᱥᱮᱯᱴ ᱠᱮᱫᱟ ᱡᱮ ᱵᱟᱝ, ᱦᱮᱸ, ᱡᱚᱱ ᱫᱚ ᱟᱞᱮ ᱛᱟᱞᱟᱨᱮ ᱵᱟᱹᱱᱩᱭᱟ, ᱢᱮᱱᱠᱷᱟᱱ ᱩᱱᱤ ᱚᱠᱟ ᱤᱥᱥᱚᱨ ᱵᱟᱵᱟ ᱩᱱᱤ ᱦᱚᱛᱮ ᱛᱮ ᱚᱠᱟ ᱠᱩᱠᱢᱩᱭ ᱮᱢ ᱞᱮᱱ ᱥᱟᱱᱛᱟᱞ ᱡᱟᱹᱛ ᱠᱚ ᱛᱟᱞᱟᱨᱮ ᱠᱟᱹᱢᱤ ᱞᱟᱹᱜᱤᱫ, ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱥᱟᱱᱛᱟᱞ ᱡᱟᱹᱛ ᱠᱚ ᱤᱥᱚᱨᱟᱜ ᱩᱨᱜᱟᱹᱱ ᱟᱨ ᱢᱩᱴᱷᱟᱹᱱ ᱨᱮ ᱡᱮᱢᱚᱱ ᱟᱹᱜᱩ ᱨᱩᱣᱟᱹᱲ ᱠᱚ᱾ ᱥᱟᱱᱛᱟᱞ ᱡᱟᱹᱛ ᱠᱚ ᱤᱥᱚᱨ ᱠᱷᱚᱱ ᱟᱹᱰᱤ ᱯᱷᱟᱨᱟᱠ ᱨᱮ ᱢᱮᱱᱟᱜ ᱠᱚᱣᱟ᱾ ᱛᱮᱦᱮᱧ ᱡᱟᱹᱨᱩᱲ ᱢᱮᱱᱟᱜᱼᱟ ᱩᱱᱠᱩ ᱡᱮᱢᱚᱱ ᱤᱥᱚᱨ ᱴᱷᱮᱱ ᱠᱚ ᱦᱮᱡ ᱨᱩᱣᱟᱹᱲᱟ᱾ ᱱᱚᱣᱟ ᱚᱠᱟ ᱠᱩᱠᱢᱩ ᱮᱢ ᱟᱠᱟᱱ, ᱚᱱᱟ ᱠᱩᱠᱢᱩ ᱫᱚ ᱡᱤᱣᱮᱫ ᱜᱮ ᱢᱮᱱᱟᱜᱼᱟ᱾ ᱟᱨ ᱛᱮᱦᱮᱧ ᱡᱚᱱ ᱟᱵᱚ ᱛᱟᱞᱟᱨᱮ ᱵᱟᱹᱱᱩᱭᱟ, ᱢᱮᱱᱠᱷᱟᱱ ᱚᱱᱟ ᱠᱩᱠᱢᱩ ᱡᱤᱣᱮᱫ ᱛᱟᱦᱮᱱᱟ, ᱢᱮᱱᱟᱜᱼᱟ᱾ ᱟᱨ ᱚᱱᱟ ᱠᱩᱠᱢᱩ ᱞᱟᱹᱜᱤᱫ ᱟᱵᱚ ᱵᱟᱹᱠᱤ ᱛᱤᱱᱟᱹᱜ ᱟᱹᱰᱤ ᱩᱛᱟᱹᱨ ᱦᱚᱲ, ᱚᱠᱚᱭ ᱫᱚ ᱚᱱᱟ ᱠᱩᱠᱢᱩ ᱨᱮᱵᱚᱱ ᱡᱚᱲᱟᱣ ᱟᱠᱟᱱ, ᱚᱱᱟ ᱠᱩᱠᱢᱩ ᱵᱚᱱ ᱧᱮᱞ ᱟᱠᱟᱫ, ᱚᱱᱟ ᱞᱟᱦᱟᱭ ᱞᱟᱹᱜᱤᱫ ᱡᱮᱢᱚᱱ ᱞᱟᱦᱟ ᱥᱮᱫ ᱵᱚᱱ ᱪᱟᱞᱟᱣ ᱤᱫᱤ᱾ ᱟᱨ ᱥᱚᱥᱛᱚᱨ ᱨᱮᱱᱟᱝ ᱠᱟᱛᱷᱟ ᱨᱮᱱᱟᱝ ᱢᱤᱫ ᱵᱷᱟᱜᱽ ᱨᱮ ᱤᱧᱟᱹᱜ ᱢᱚᱱᱮ ᱪᱟᱞᱟᱣ ᱮᱱᱟ, ᱛᱤᱨᱮ ᱱᱚᱣᱟ ᱠᱚᱧ ᱦᱩᱫᱤᱥ ᱠᱟᱱ ᱛᱟᱦᱮᱸ ᱠᱟᱱᱟ᱾ ᱟᱨ ᱚᱱᱟ ᱫᱚ ᱛᱟᱦᱮᱸ ᱠᱟᱱᱟ ᱠᱨᱤᱥᱢᱟᱥ ᱨᱮᱱᱟᱝ ᱚᱠᱟ ᱥᱟᱸᱫᱮᱥ ᱥᱮ ᱠᱨᱤᱥᱢᱟᱥ᱾ ᱢᱮᱱᱠᱷᱟᱱ ᱚᱱᱟᱨᱮ ᱵᱷᱤᱛᱨᱤ ᱨᱮ ᱛᱤᱨᱮᱧ ᱵᱚᱞᱚᱭᱮᱱᱟ, ᱛᱤᱨᱮᱧ ᱵᱷᱤᱛᱨᱤ ᱨᱮᱧ ᱵᱚᱞᱚᱭᱮᱱᱟ, ᱠᱨᱤᱥᱢᱟᱥ ᱥᱮ ᱢᱟᱲᱟᱝ ᱫᱤᱱ ᱨᱮᱱᱟᱜ ᱚᱠᱟ ᱥᱟᱸᱫᱮᱥ ᱤᱥᱚᱨ ᱵᱟᱵᱟ ᱢᱟᱱᱣᱟ ᱠᱚ ᱮᱢᱟᱫ ᱠᱚ ᱛᱟᱦᱮᱸ ᱠᱟᱱ, ᱚᱱᱟ ᱥᱟᱶ ᱥᱟᱶ ᱛᱮᱜᱮ ᱚᱱᱟ ᱵᱷᱤᱛᱨᱤ ᱨᱮᱜᱮ ᱟᱨ ᱢᱤᱫᱴᱮᱡ ᱥᱟᱸᱫᱮᱥ ᱦᱚᱸ ᱛᱟᱦᱮᱸ ᱠᱟᱱᱟ᱾ ᱚᱱᱟ ᱥᱟᱸᱫᱮᱥ ᱨᱮᱱᱟᱜ ᱧᱩᱛᱩᱢ ᱫᱚ ᱠᱨᱩᱥ ᱛᱟᱦᱮᱸ ᱠᱟᱱᱟ, ᱥᱮ ᱠᱨᱚᱥ ᱤᱝᱞᱤᱥ ᱛᱮᱵᱚᱱ ᱢᱮᱱᱟ᱾ ᱠᱨᱤᱥᱢᱟᱥ ᱟᱨ ᱠᱨᱚᱥ, ᱱᱚᱣᱟ ᱛᱤᱨᱮ ᱥᱟᱸᱫᱮᱥ ᱤᱥᱚᱨ ᱵᱟᱵᱟ ᱫᱚ ᱥᱮᱨᱢᱟ ᱠᱷᱚᱱᱮ ᱮᱢ ᱞᱮᱱᱟ, ᱪᱟᱦᱮ ᱫᱚ ᱢᱟᱹᱨᱤᱭᱟᱹᱢᱮ ᱮᱢᱟᱫᱮ ᱛᱟᱦᱮᱸ ᱠᱟᱱ ᱥᱮᱨᱢᱟ ᱜᱚᱰᱮᱛ ᱦᱚᱛᱮ ᱛᱮ, ᱡᱮ ᱟᱢ ᱫᱚᱢ ᱵᱷᱟᱹᱨᱛᱤ ᱦᱚᱲᱢᱚᱜᱼᱟ ᱟᱨ ᱟᱢ ᱠᱷᱚᱱ ᱫᱚ ᱢᱤᱫᱴᱮᱡ ᱜᱤᱫᱽᱨᱟᱹᱭ ᱡᱟᱱᱟᱢᱚᱜᱼᱟ, ᱚᱠᱚᱭᱟᱜ ᱧᱩᱛᱩᱢ ᱫᱚ ᱡᱤᱥᱩᱢ ᱫᱚᱦᱚᱭ ᱛᱟᱭᱟ᱾ ᱟᱨ ᱚᱠᱟ ᱥᱟᱸᱫᱮᱥ ᱥᱮᱨᱢᱟ ᱜᱚᱰᱮᱛ ᱢᱟᱹᱨᱤᱭᱟᱹᱢᱮ ᱮᱢᱟᱫᱮ, ᱥᱮ ᱚᱠᱟ ᱥᱟᱸᱫᱮᱥ ᱥᱮᱨᱢᱟ ᱜᱚᱰᱮᱛ ᱠᱚᱫᱚ ᱩᱱᱠᱩ ᱵᱷᱤᱰᱤ ᱜᱩᱯᱤ ᱠᱚᱠᱚ ᱮᱢᱟᱫ ᱠᱚ, ᱡᱮ ᱟᱹᱰᱤ ᱛᱮᱫ ᱟᱹᱰᱤ ᱨᱟᱹᱥᱠᱟᱹ ᱨᱮᱭᱟᱜ, ᱟᱹᱰᱤ ᱛᱮᱫ ᱟᱹᱰᱤ ᱨᱟᱹᱥᱠᱟᱹ ᱨᱮᱭᱟᱜ ᱥᱟᱸᱫᱮᱥᱤᱧ ᱮᱢᱟᱯᱮ ᱠᱟᱱᱟ᱾ ᱱᱚᱰᱮ ᱢᱮᱱᱫᱟ, ᱟᱞᱚᱯᱮ ᱵᱚᱛᱚᱨᱚᱜᱼᱟ, ᱮᱱᱛᱮ ᱟᱯᱮ ᱴᱷᱮᱱ ᱟᱹᱰᱤ ᱨᱟᱹᱥᱠᱟᱹ ᱨᱮᱭᱟᱜ ᱥᱚᱢᱵᱟᱫ ᱤᱧ ᱟᱹᱜᱩ ᱟᱠᱟᱫᱟ᱾ ᱱᱚᱣᱟ ᱨᱟᱹᱥᱠᱟᱹ ᱫᱚ ᱥᱟᱱᱟᱢ ᱦᱚᱲ ᱠᱚ ᱞᱟᱹᱜᱤᱫ ᱠᱟᱱᱟ᱾ ᱛᱮᱦᱮᱧ ᱫᱟᱹᱣᱩᱫ ᱱᱟᱜᱽᱨᱟᱦᱟ ᱨᱮ ᱟᱯᱮᱨᱮᱱ ᱵᱟᱵᱟᱧᱪᱟᱣᱤᱡ ᱮ ᱡᱟᱱᱟᱢ ᱟᱠᱟᱱᱟ, ᱩᱱᱤ ᱫᱚᱭ ᱯᱨᱚᱵᱷᱩ ᱢᱟᱹᱥᱤ ᱠᱟᱱᱟ᱾ ᱦᱟᱞᱟᱝᱠᱤ ᱛᱤᱨᱮ ᱥᱮᱨᱢᱟ ᱜᱚᱰᱮᱛ ᱫᱚ ᱢᱟᱹᱨᱤᱭᱟᱹᱢ ᱱᱚᱣᱟ ᱥᱟᱸᱫᱮᱥ ᱮ ᱮᱢᱟᱫᱮᱭᱟ, ᱟᱢ ᱫᱚᱢ ᱵᱷᱟᱹᱨᱛᱤ ᱦᱚᱲᱢᱚ, ᱥᱮ ᱥᱮᱨᱢᱟ ᱜᱚᱰᱮᱛ ᱠᱚ ᱛᱤᱨᱮ ᱵᱷᱤᱰᱤ ᱜᱩᱯᱤ ᱠᱚ ᱴᱷᱮᱱ ᱱᱚᱣᱟ ᱠᱚ ᱥᱚᱫᱚᱨ ᱠᱮᱫ ᱡᱮ ᱟᱯᱮ ᱞᱟᱹᱜᱤᱫ ᱢᱤᱫᱴᱮᱡ ᱨᱟᱹᱥᱠᱟᱹ ᱨᱮᱭᱟᱜ ᱠᱷᱚᱵᱚᱨᱤᱧ ᱟᱹᱜᱩ ᱟᱠᱟᱫᱟ, ᱟᱯᱮ ᱞᱟᱹᱜᱤᱫ ᱢᱤᱫᱴᱮᱡ ᱵᱟᱵᱟᱧᱪᱟᱣᱤᱡ ᱮ ᱡᱟᱱᱟᱢ ᱟᱠᱟᱱᱟ᱾ ᱱᱚᱣᱟ ᱫᱚ ᱢᱤᱫᱴᱮᱡ ᱨᱟᱹᱥᱠᱟᱹ ᱨᱮᱱᱟᱜ ᱠᱷᱚᱵᱚᱨ ᱛᱟᱦᱮᱸ ᱠᱟᱱᱟ᱾ ᱟᱨ ᱱᱚᱣᱟ ᱜᱮ ᱢᱤᱫ ᱨᱚᱠᱚᱢ ᱛᱮᱵᱚᱱ ᱢᱮᱱ ᱠᱮᱭᱟ, ᱚᱱᱟ ᱢᱟᱨᱟᱝ ᱫᱤᱱ ᱨᱮᱱᱟᱜ ᱢᱤᱫᱴᱮᱡ ᱥᱟᱸᱫᱮᱥ ᱫᱚ ᱢᱟᱱᱣᱟ ᱠᱚ ᱞᱟᱹᱜᱤᱫ᱾ ᱢᱮᱱᱠᱷᱟᱱ ᱱᱚᱣᱟ ᱥᱟᱸᱫᱮᱥ ᱨᱮᱜᱮ ᱢᱤᱫᱴᱮᱱ ᱡᱤᱱᱤᱥ ᱩᱠᱩ ᱟᱠᱟᱱ ᱛᱟᱦᱮᱸ ᱠᱟᱱᱟ, ᱚᱱᱟ ᱫᱚ ᱠᱨᱩᱥ᱾ ᱟᱨ ᱚᱱᱟ ᱩᱠᱩ ᱟᱠᱟᱱ ᱡᱤᱱᱤᱥ ᱫᱚ, ᱩᱱᱤ ᱫᱚ ᱯᱨᱚᱵᱷᱩ ᱢᱟᱹᱥᱤ ᱦᱩᱭᱩᱜᱼᱟ᱾ ᱟᱨ ᱥᱚᱥᱛᱚᱨ ᱨᱮᱱᱟᱜ ᱠᱟᱛᱷᱟ ᱞᱮᱠᱟ ᱫᱷᱟᱨᱟᱛᱮ ᱢᱟᱹᱥᱤ ᱫᱚ ᱛᱚᱵᱮ ᱟᱹᱱᱤᱡ ᱜᱮ ᱢᱟᱹᱥᱤ ᱦᱩᱭᱩᱜᱼᱟ, ᱛᱤᱨᱮ ᱢᱟᱱᱣᱟ ᱠᱚ ᱞᱟᱹᱜᱤᱫ ᱫᱩᱠᱮ ᱦᱟᱛᱟᱣ, ᱫᱩᱠᱮ ᱡᱚᱢ, ᱠᱨᱩᱥ ᱠᱟᱴ ᱨᱮ ᱩᱱᱤ ᱫᱚᱭ ᱫᱟᱲᱮᱜᱼᱟ᱾ ᱥᱮ ᱢᱤᱫ ᱨᱚᱠᱚᱢ ᱛᱮ ᱱᱚᱰᱮ ᱱᱚᱣᱟ ᱵᱚᱱ ᱢᱮᱱ ᱠᱮᱭᱟ ᱡᱮ ᱢᱟᱨᱟᱝ ᱫᱤᱱ ᱨᱮᱱᱟᱜ ᱱᱚᱣᱟ ᱚᱠᱟ ᱥᱟᱸᱫᱮᱥ ᱢᱟᱱᱣᱟ ᱠᱚ ᱞᱟᱹᱜᱤᱫ ᱥᱮᱴᱮᱨᱮᱱ, ᱚᱱᱟ ᱥᱟᱸᱫᱮᱥ ᱵᱷᱤᱛᱨᱤ ᱨᱮᱜᱮ ᱟᱨ ᱢᱤᱫᱴᱮᱡ ᱥᱟᱸᱫᱮᱥ ᱵᱮᱫᱷᱟᱣ ᱠᱟᱱ ᱛᱟᱦᱮᱸ ᱠᱟᱱᱟ, ᱟᱨ ᱚᱱᱟ ᱫᱚ ᱛᱟᱦᱮᱸ ᱠᱟᱱᱟ ᱚᱱᱟ ᱠᱨᱩᱥ ᱨᱮᱭᱟᱜ ᱥᱟᱸᱫᱮᱥ᱾ ᱡᱤᱥᱩ ᱢᱟᱹᱥᱤᱭᱟᱜ ᱡᱟᱱᱟᱢᱚᱜ ᱫᱚ ᱢᱤᱫᱴᱮᱡ ᱨᱟᱹᱥᱠᱟᱹ ᱨᱮᱱᱟᱜ ᱫᱤᱱ ᱛᱟᱦᱮᱸ ᱠᱟᱱᱟ, ᱢᱮᱱᱠᱷᱟᱱ ᱚᱱᱟ ᱥᱟᱶ ᱥᱟᱶᱛᱮ ᱢᱤᱫᱴᱮᱡ ᱚᱱᱟ ᱠᱨᱩᱥ ᱨᱮᱱᱟᱜ ᱫᱩᱠ ᱦᱚᱸ ᱚᱱᱟ ᱥᱟᱶᱛᱮ ᱱᱚᱣᱟ ᱫᱷᱟᱹᱨᱛᱤ ᱛᱮ ᱥᱮᱴᱮᱨ ᱞᱮᱱᱟ᱾ ᱟᱨ ᱱᱚᱣᱟ ᱫᱚᱵᱚᱱ ᱵᱟᱰᱟᱭ ᱫᱟᱲᱮᱭᱟᱜᱼᱟ ᱛᱤᱨᱮ ᱢᱟᱹᱨᱤᱭᱟᱹᱢ ᱟᱨ ᱡᱳᱥᱮᱯ ᱫᱚ 8 ᱫᱤᱱ ᱨᱮᱱ ᱯᱨᱚᱵᱷᱩ ᱡᱤᱥᱩ ᱢᱟᱹᱥᱤ ᱦᱩᱭᱱᱟ, ᱩᱱᱠᱤᱱ ᱫᱚ ᱢᱚᱱᱫᱤᱨ ᱛᱮᱠᱤᱱ ᱤᱫᱤ ᱠᱮᱫᱮᱭᱟ᱾ ᱟᱨ ᱩᱱᱠᱩᱣᱟᱜ ᱚᱱᱟ ᱨᱤᱛᱤ ᱵᱤᱫᱷᱤ ᱞᱮᱠᱟ ᱫᱷᱟᱨᱟᱛᱮ ᱛᱤᱨᱮ ᱩᱱᱤᱭᱟᱜ ᱱᱟᱢᱠᱚᱨᱚᱱ ᱦᱩᱭᱱᱟ ᱥᱮ ᱧᱩᱛᱩᱢ ᱠᱚ ᱧᱩᱢ ᱠᱮᱫᱮᱭᱟ, ᱟᱨ ᱩᱱ ᱦᱤᱞᱳᱜ ᱜᱮ ᱩᱱᱤᱭᱟᱜ ᱠᱷᱟᱛᱱᱟ ᱦᱩᱭᱱᱟ᱾ ᱩᱱ ᱦᱤᱞᱳᱜ ᱚᱸᱰᱮ ᱢᱤᱫᱴᱮᱱ ᱦᱟᱲᱟᱢ ᱦᱚᱲᱮ ᱛᱟᱦᱮᱸ ᱠᱟᱱᱟ, ᱡᱟᱦᱟᱸᱭᱟᱜ ᱧᱩᱛᱩᱢ ᱫᱚ ᱥᱤᱢᱚᱱ ᱛᱟᱦᱮᱸ ᱠᱟᱱᱟ᱾ ᱟᱨ ᱩᱱᱤ ᱥᱤᱢᱚᱱ ᱫᱚ ᱟᱹᱰᱤ ᱫᱤᱱ ᱠᱷᱚᱱ ᱤᱥᱥᱚᱨ ᱵᱟᱵᱟ ᱱᱚᱣᱟᱭ ᱜᱚᱜ ᱟᱠᱟᱣᱟᱫᱮ ᱛᱟᱦᱮᱸ ᱠᱟᱱᱟ ᱡᱮ ᱛᱤᱱ ᱫᱷᱟᱹᱵᱤᱡ ᱟᱢ ᱫᱚ ᱤᱧᱟᱹᱜ ᱵᱟᱧᱪᱟᱣ ᱵᱟᱢ ᱧᱮᱞ, ᱩᱱ ᱫᱷᱟᱹᱵᱤᱡ ᱟᱢ ᱫᱚ ᱱᱚᱣᱟ ᱫᱷᱟᱹᱨᱛᱤ ᱵᱟᱢ ᱵᱟᱹᱜᱤᱭᱟ᱾ ᱟᱨ ᱚᱱᱟ ᱤᱭᱟᱹ ᱛᱮᱜᱮ ᱩᱱᱤ ᱛᱤᱨᱮ ᱯᱨᱚᱵᱷᱩ ᱡᱤᱥᱩ ᱢᱟᱹᱥᱤ ᱦᱚᱵᱚᱨ ᱠᱮᱫᱮᱭᱟ, ᱵᱟᱞᱮ ᱡᱤᱥᱩ ᱢᱟᱹᱥᱤ ᱦᱚᱵᱚᱨ ᱠᱮᱫᱮᱭᱟ, ᱦᱚᱵᱚᱨ ᱠᱟᱛᱮ ᱩᱱᱤ ᱢᱮᱱ ᱠᱮᱫᱟ ᱡᱮ, "ᱮ ᱯᱨᱚᱵᱷᱩ, ᱟᱢ ᱨᱮᱱ ᱜᱳᱞᱟᱢ ᱱᱤᱛᱚᱜ ᱟᱢ ᱫᱚ ᱥᱩᱞᱩᱠ ᱛᱮ ᱵᱤᱫᱟᱹ ᱠᱟᱭ ᱢᱮ, ᱮᱱᱛᱮ ᱤᱧ ᱫᱚ ᱟᱢᱟᱜ ᱚᱱᱟ ᱵᱟᱧᱪᱟᱣ ᱤᱧ ᱧᱮᱞ ᱟᱠᱟᱫᱟ᱾ मैंने तुम्हारे उद्धार को देख लिया है।" ᱢᱮᱱᱠᱷᱟᱱ ᱮᱸᱰᱮ ᱜᱮ ᱵᱟᱭ ᱛᱷᱤᱨ ᱞᱮᱱᱟ᱾ ᱚᱱᱟ ᱠᱷᱚᱡ ᱞᱟᱦᱟ ᱥᱮᱫ ᱢᱤᱫ ᱵᱟᱨ ᱠᱟᱛᱷᱟᱭ ᱨᱚᱲ ᱞᱮᱫᱟ, ᱚᱠᱟ ᱫᱚ ᱯᱟᱥᱮᱡ ᱟᱵᱚ ᱫᱷᱮᱭᱟᱱ ᱦᱚᱸ ᱯᱟᱥᱮᱡ ᱵᱟᱵᱚᱱ ᱮᱢᱟᱣᱟᱜᱼᱟ᱾ ᱢᱮᱱᱠᱷᱟᱱ ᱛᱤᱨᱮ ᱱᱚᱣᱟ ᱠᱚᱧ ᱦᱩᱫᱤᱥ ᱠᱟᱱ ᱛᱟᱦᱮᱸ ᱠᱟᱱᱟ, ᱱᱚᱜᱼᱚᱭ ᱱᱚᱣᱟ ᱥᱚᱵᱫᱚ ᱤᱧᱟᱹᱜ ᱢᱚᱱᱮ ᱨᱮ ᱦᱮᱡ ᱮᱱᱟ᱾ ᱱᱚᱰᱮ ᱢᱮᱱᱮᱫ ᱠᱟᱱᱟ, ᱞᱩᱠ 2 ᱦᱟᱹᱴᱤᱧ ᱨᱮᱱᱟᱝ 24 ᱠᱟᱹᱞᱤ ᱠᱷᱚᱡ 35 ᱠᱟᱹᱞᱤ ᱨᱮ ᱱᱚᱣᱟᱭ ᱢᱮᱱ ᱮᱫᱟ, ᱤᱱᱟᱹ ᱛᱟᱭᱚᱢ ᱥᱤᱢᱚᱱ ᱫᱚ ᱩᱱᱠᱩᱭ ᱵᱷᱚᱨᱟᱫ ᱠᱚᱛᱮ ᱡᱤᱥᱩ ᱨᱮᱱ ᱮᱸᱜᱟᱛ ᱢᱟᱹᱨᱤᱭᱟᱹᱢᱮ ᱢᱮᱛᱟᱫᱮᱭᱟ᱾ ᱩᱱᱠᱩᱭ ᱵᱷᱚᱨᱟᱫ ᱠᱚᱣᱟ ᱟᱨ ᱡᱤᱥᱩ ᱨᱮᱱ ᱮᱸᱜᱟᱛ ᱢᱟᱹᱨᱤᱭᱟᱹᱢᱮ ᱢᱮᱛᱟᱫᱮᱭᱟ᱾ ᱪᱮᱫ ᱮ ᱢᱮᱛᱟᱫᱮᱭᱟ? ᱤᱥᱥᱚᱨ ᱫᱚ ᱱᱚᱣᱟᱭ ᱛᱤᱸᱜᱩ ᱟᱠᱟᱫᱟ, ᱱᱩᱭ ᱵᱟᱞᱮ ᱜᱤᱫᱽᱨᱟᱹ ᱤᱭᱟᱹᱛᱮ ᱤᱥᱨᱟᱭᱮᱞ ᱠᱚ ᱢᱩᱫᱽᱨᱮ ᱟᱭᱢᱟ ᱦᱚᱲ ᱫᱚᱠᱚ ᱧᱩᱨᱩᱜᱼᱟ, ᱟᱨᱦᱚᱸ ᱟᱭᱢᱟ ᱫᱚᱠᱚ ᱨᱟᱠᱟᱵ ᱚᱪᱚᱜᱼᱟ᱾ ᱱᱩᱭ ᱫᱚ ᱱᱚᱝᱠᱟᱱ ᱢᱤᱫᱴᱮᱱ ᱪᱤᱱᱦᱟᱹᱭ ᱦᱩᱭᱩᱜᱼᱟ, ᱩᱱᱤ ᱵᱤᱨᱩᱫᱽ ᱨᱮ ᱰᱷᱮᱨ ᱦᱚᱲ ᱠᱚ ᱠᱟᱛᱷᱟ ᱠᱚ ᱨᱚᱲᱟ, ᱩᱱᱤ ᱵᱤᱨᱩᱫᱽ ᱨᱮ ᱰᱷᱮᱨ ᱦᱚᱲ ᱠᱚ ᱠᱟᱛᱷᱟ ᱠᱚ ᱨᱚᱲᱟ᱾ ᱚᱱᱟᱛᱮ ᱩᱱᱠᱩᱣᱟᱜ ᱢᱚᱱ ᱨᱮᱭᱟᱜ ᱦᱩᱫᱤᱥ ᱵᱩᱱᱫᱤᱥ ᱠᱚ ᱥᱚᱫᱚᱨᱚᱜᱼᱟ᱾ ᱚᱱᱟ ᱪᱤᱱᱦᱟᱹ ᱴᱟᱨᱦᱟ, ᱚᱱᱟ ᱪᱷᱟᱰᱟ ᱛᱟᱨᱣᱟᱲᱮ ᱛᱮ ᱟᱢᱟᱜ ᱚᱱᱛᱚᱨ ᱫᱚ ᱥᱚᱵᱚᱜ ᱛᱟᱵᱚᱜ ᱛᱟᱢᱟ᱾ ᱚᱱᱟ ᱥᱟᱶᱛᱮ ᱛᱟᱨᱣᱟᱲᱮ ᱛᱮ ᱟᱢᱟᱜ ᱚᱱᱛᱚᱨ ᱫᱚ ᱥᱚᱵᱚᱜ ᱛᱟᱵᱚᱜ ᱛᱟᱢᱟ᱾ ᱱᱚᱣᱟ ᱫᱚ ᱢᱟᱹᱨᱤᱭᱟᱹᱢ ᱞᱟᱹᱜᱤᱫ ᱪᱮᱫ ᱞᱮᱠᱟᱱ ᱢᱤᱫᱴᱮᱱ, ᱢᱤᱫ ᱨᱚᱠᱚᱢ ᱛᱮᱢ ᱢᱮᱱ ᱠᱮᱭᱟ, ᱪᱮᱫ ᱞᱮᱠᱟᱱ ᱢᱤᱫᱴᱮᱱ ᱵᱷᱚᱨ, ᱪᱮᱫ ᱞᱮᱠᱟᱱ ᱢᱤᱫᱴᱮᱱ ᱠᱟᱛᱷᱟ ᱱᱩᱭ ᱤᱥᱥᱚᱨ ᱨᱮᱱ ᱜᱩᱛᱤ ᱫᱚᱭ ᱨᱚᱲ ᱠᱮᱫᱟ᱾ ᱵᱟᱨᱭᱟ ᱠᱟᱛᱷᱟ, ᱢᱤᱫᱴᱮᱱ ᱨᱟᱹᱥᱠᱟᱹ ᱨᱮᱭᱟᱜ ᱠᱟᱛᱷᱟ ᱟᱨ ᱢᱤᱫᱴᱮᱱ ᱫᱚ ᱵᱷᱟᱵᱽᱱᱟ ᱨᱮᱭᱟᱜ ᱠᱟᱛᱷᱟ᱾ ᱡᱤᱥᱩ ᱢᱟᱹᱥᱤᱭᱟᱜ ᱡᱤᱵᱚᱱ ᱨᱮ ᱡᱤᱥᱩ ᱢᱟᱹᱥᱤ ᱚᱠᱟ ᱢᱟᱹᱨᱤᱭᱟᱹᱢ ᱫᱚ ᱡᱤᱥᱩ ᱢᱟᱹᱥᱤ ᱨᱩᱯ ᱨᱮ ᱚᱠᱚᱭ ᱜᱤᱫᱽᱨᱟᱹᱭ ᱧᱟᱢ ᱟᱠᱟᱫᱮ, ᱨᱟᱹᱥᱠᱟᱹ ᱥᱟᱶ ᱥᱟᱶᱛᱮ ᱢᱤᱫᱴᱮᱱ ᱵᱷᱟᱵᱽᱱᱟ ᱨᱮᱱᱟᱜ ᱠᱷᱚᱵᱚᱨ ᱦᱚᱸᱭ ᱧᱟᱢ ᱟᱠᱟᱫᱟ᱾ ᱨᱟᱹᱥᱠᱟᱹ ᱨᱮᱱᱟᱜ ᱠᱷᱚᱵᱚᱨ ᱫᱚ ᱱᱚᱣᱟ ᱜᱮ ᱡᱮ ᱩᱱᱤ ᱫᱚ ᱢᱟᱱᱣᱟ ᱠᱚᱨᱮᱱ ᱵᱟᱵᱟᱧᱪᱟᱣᱤᱡ ᱦᱩᱭᱩᱜᱼᱟ᱾ ᱨᱟᱹᱥᱠᱟᱹ ᱨᱮᱱᱟᱜ ᱠᱷᱚᱵᱚᱨ ᱫᱚ ᱱᱚᱣᱟ ᱜᱮ, ᱩᱱᱤ ᱫᱚ ᱢᱟᱱᱣᱟ ᱡᱟᱹᱛ ᱠᱚ ᱩᱱᱠᱩᱣᱟᱜ ᱠᱟᱹᱭ ᱠᱚ ᱠᱷᱚᱱᱮ ᱵᱟᱧᱪᱟᱣ ᱠᱚᱣᱟ᱾ ᱢᱮᱱᱠᱷᱟᱱ ᱵᱷᱟᱵᱽᱱᱟ ᱨᱮᱱᱟᱜ ᱠᱟᱛᱷᱟ ᱫᱚ ᱱᱚᱣᱟ ᱜᱮ, ᱢᱟᱹᱨᱤᱭᱟᱹᱢᱮ ᱢᱮᱛᱟᱭ ᱠᱟᱱᱟ, ᱚᱱᱟ ᱪᱷᱟᱰᱟ ᱛᱟᱨᱣᱟᱲᱤ ᱛᱮ ᱟᱢᱟᱜ ᱚᱱᱛᱚᱨ ᱫᱚ ᱥᱚᱵᱚᱜ ᱛᱟᱵᱚᱜ ᱛᱟᱢᱟ᱾ ᱟᱨ ᱥᱟᱹᱨᱤᱜᱮ ᱛᱤᱱᱟᱹᱜ ᱫᱚᱢ ᱡᱤᱥᱩ ᱢᱟᱹᱥᱤᱭᱟᱜ ᱡᱤᱵᱚᱱ ᱠᱟᱨᱚᱱ ᱛᱮ ᱢᱟᱹᱨᱤᱭᱟᱹᱢᱟᱜ ᱚᱱᱛᱚᱨ ᱨᱮ ᱚᱱᱟ ᱛᱟᱨᱣᱟᱲᱤ ᱫᱚ ᱥᱚᱵᱚᱜ ᱛᱟᱵ ᱟᱠᱟᱱᱟ, ᱠᱷᱟᱥ ᱠᱟᱭᱛᱮ ᱛᱤᱨᱮ ᱩᱱᱤ ᱫᱚ ᱠᱨᱩᱥ ᱨᱮ ᱞᱟᱫᱮ ᱦᱚᱪᱚ ᱞᱮᱱᱟ᱾ ᱯᱨᱚᱵᱷᱩ ᱡᱤᱥᱩ ᱢᱟᱹᱥᱤ ᱛᱤᱨᱮ ᱠᱨᱩᱥ ᱪᱮᱛᱟᱱ ᱨᱮ ᱛᱟᱦᱮᱸ ᱠᱟᱱᱟ, ᱩᱱ ᱡᱚᱠᱷᱮᱡ ᱩᱱᱤ ᱨᱮᱱ ᱪᱮᱞᱟ ᱠᱚᱫᱚ ᱯᱟᱥᱮᱡ ᱱᱚᱣᱟ ᱵᱟᱠᱚ ᱵᱩᱡᱽ ᱫᱟᱲᱮᱭᱟᱜ ᱠᱟᱱ ᱛᱟᱦᱮᱸ ᱠᱟᱱᱟ ᱡᱮ ᱪᱮᱫ ᱦᱩᱭᱩᱜ ᱠᱟᱱᱟ᱾ ᱚᱱᱮ ᱤᱧᱤᱧ ᱢᱮᱱ ᱠᱮᱫ ᱞᱮᱠᱟ, ᱪᱮᱫ ᱦᱩᱭᱮᱱᱟ ᱱᱚᱣᱟ ᱫᱚ? ᱩᱱᱠᱩ ᱪᱮᱞᱟ ᱠᱚᱫᱚ ᱯᱟᱥᱮᱡ ᱵᱟᱠᱚ ᱵᱩᱡᱽ ᱫᱟᱲᱮᱭᱟᱫᱟ ᱡᱮ ᱪᱮᱫ ᱦᱩᱭᱩᱜ ᱠᱟᱱᱟ ᱢᱮᱱᱛᱮ᱾ ᱢᱮᱱᱠᱷᱟᱱ ᱤᱥᱥᱚᱨ ᱵᱟᱵᱟ ᱫᱚᱭ ᱵᱟᱰᱟᱭ ᱠᱟᱱ ᱛᱟᱦᱮᱸ ᱠᱟᱱᱟ ᱡᱮ ᱯᱨᱚᱵᱷᱩ ᱡᱤᱥᱩ ᱢᱟᱹᱥᱤ ᱡᱩᱫᱤ ᱠᱨᱩᱥ ᱨᱮ ᱵᱟᱭ ᱫᱟᱲᱮ ᱞᱮᱱ, ᱛᱚᱵᱮ ᱢᱟᱱᱣᱟ ᱠᱚᱣᱟᱜ ᱵᱟᱧᱪᱟᱣ ᱫᱚ ᱵᱟᱝ ᱦᱩᱭ ᱫᱟᱲᱮᱭᱟᱜᱼᱟ᱾ ᱟᱫᱚ ᱱᱚᱣᱟ ᱠᱚ ᱦᱩᱫᱤᱥ ᱠᱟᱛᱮ ᱟᱹᱰᱤ ᱟᱭᱢᱟ ᱫᱚᱢ ᱤᱧᱟᱹᱜ ᱢᱚᱱᱮ ᱚᱱᱛᱚᱨ ᱨᱮ ᱱᱚᱣᱟᱧ ᱦᱩᱫᱤᱥ ᱠᱮᱫᱟ, ᱡᱟᱹᱨᱩᱲ ᱤᱥᱥᱚᱨ ᱵᱟᱵᱟ ᱱᱚᱣᱟ ᱨᱮ ᱪᱮᱫ ᱪᱚ ᱪᱮᱫ ᱵᱷᱟᱹᱞᱟᱹᱭᱮ ᱧᱮᱞ ᱟᱠᱟᱫᱟ, ᱚᱱᱟ ᱛᱮᱜᱮ ᱱᱚᱝᱠᱟᱱᱟᱜ ᱫᱚᱭ ᱦᱩᱭ ᱦᱚᱪᱚ ᱟᱠᱟᱫᱟ᱾ ᱮᱱᱛᱮ ᱥᱚᱥᱛᱚᱨ ᱨᱮᱱᱟᱜ ᱠᱟᱛᱷᱟ ᱨᱮᱵᱚᱱ ᱵᱟᱰᱟᱭᱟ ᱡᱮ ᱤᱥᱥᱚᱨ ᱵᱟᱵᱟ ᱫᱚ ᱟᱵᱚᱣᱟᱜ ᱡᱤᱵᱚᱱ ᱨᱮ ᱛᱤᱥ ᱦᱚᱸ ᱱᱚᱝᱠᱟᱱ ᱡᱤᱱᱤᱥ ᱵᱟᱭ ᱦᱮᱡ ᱦᱚᱪᱚᱣᱟᱜᱼᱟ ᱚᱠᱟ ᱫᱚ ᱩᱱᱤᱭᱟᱜ ᱥᱟᱱᱟ ᱨᱮ ᱵᱟᱹᱱᱩᱜ ᱥᱮ ᱩᱱᱤᱭᱟᱜ ᱭᱳᱡᱽᱱᱟ ᱨᱮ ᱵᱟᱹᱱᱩᱜ᱾ ᱦᱩᱭ ᱫᱟᱲᱮᱭᱟᱜᱼᱟ ᱪᱮᱫ ᱞᱮᱠᱟ ᱩᱱᱠᱩ ᱪᱮᱞᱟ ᱠᱚᱫᱚ ᱩᱱ ᱦᱤᱞᱳᱜ ᱛᱤᱨᱮ ᱯᱨᱚᱵᱷᱩ ᱡᱤᱥᱩ ᱢᱟᱹᱥᱤ ᱠᱨᱩᱥ ᱨᱮ ᱞᱟᱫᱮᱭᱮ ᱠᱟᱱ ᱛᱟᱦᱮᱸ ᱠᱟᱱᱟ, ᱪᱮᱞᱟ ᱠᱚᱫᱚ ᱯᱟᱥᱮᱡ ᱵᱟᱠᱚ ᱵᱩᱡᱽ ᱫᱟᱲᱮᱭᱟᱜ ᱠᱟᱱ ᱛᱟᱦᱮᱸ ᱠᱟᱱᱟ, ᱢᱟᱹᱨᱤᱭᱟᱹᱢ ᱦᱚᱸ ᱯᱟᱥᱮᱡ ᱵᱟᱭ ᱵᱩᱡᱽ ᱫᱟᱲᱮᱭᱟᱜ ᱠᱟᱱ ᱛᱟᱦᱮᱸ ᱠᱟᱱᱟ᱾ ᱟᱨ ᱱᱚᱰᱮ ᱪᱮᱫ ᱞᱮᱠᱟ ᱨᱚᱲ ᱞᱮᱱ ᱞᱮᱠᱟ, ᱩᱱᱤᱭᱟᱜ ᱚᱱᱛᱚᱨ ᱫᱚ ᱛᱟᱨᱣᱟᱲᱤ ᱛᱮ ᱥᱚᱵᱚᱜ ᱛᱟᱵ ᱟᱠᱟᱱ ᱛᱟᱭ ᱛᱟᱦᱮᱸ ᱠᱟᱱᱟ, ᱵᱩᱡᱽ ᱜᱮ ᱵᱟᱭ ᱵᱩᱡᱽ ᱧᱟᱢ ᱫᱟᱲᱮᱭᱟᱜ ᱠᱟᱱ ᱛᱟᱦᱮᱸ ᱠᱟᱱᱟ᱾ ᱢᱮᱱᱠᱷᱟᱱ ᱵᱚᱱ ᱵᱟᱰᱟᱭ ᱜᱮᱭᱟ, ᱡᱤᱥᱩ ᱢᱟᱹᱥᱤᱭᱟᱜ ᱠᱨᱩᱥ ᱨᱮ ᱫᱟᱲᱮ ᱵᱮᱜᱚᱨ ᱛᱮᱫᱚ ᱢᱟᱱᱣᱟ ᱠᱚᱣᱟᱜ ᱵᱟᱧᱪᱟᱣ ᱵᱟᱝ ᱛᱟᱦᱮᱸ ᱠᱟᱱᱟ᱾ ᱛᱮᱦᱮᱧ ᱯᱟᱥᱮᱡ ᱯᱟᱥᱴᱚᱨ ᱡᱚᱱ ᱵᱟᱵᱚᱛ ᱟᱹᱰᱤ ᱩᱛᱟᱹᱨ ᱡᱤᱱᱤᱥ ᱵᱟᱵᱚᱱ ᱵᱩᱡᱽ ᱫᱟᱲᱮᱭᱟᱜ ᱠᱟᱱᱟ, ᱢᱮᱱᱠᱷᱟᱱ ᱱᱚᱣᱟ ᱨᱮ ᱪᱮᱫ ᱪᱚ ᱤᱥᱥᱚᱨᱟᱜ ᱵᱷᱟᱹᱞᱟᱹᱭ ᱢᱮᱱᱟᱜᱼᱟ, ᱚᱱᱟ ᱫᱚ ᱦᱤᱡᱩᱜ ᱠᱟᱱ ᱫᱤᱱ ᱨᱮᱵᱚᱱ ᱧᱮᱞ ᱫᱟᱲᱮᱭᱟᱜᱼᱟ᱾ ᱪᱮᱫ ᱞᱮᱠᱟ ᱛᱟᱭᱚᱢ ᱛᱮ ᱪᱮᱞᱟ ᱟᱨ ᱢᱟᱹᱨᱤᱭᱟᱹᱢ ᱡᱚᱛᱚ ᱠᱚ ᱵᱟᱰᱟᱭ ᱠᱮᱫᱟ ᱡᱮ ᱪᱮᱫᱟᱜ ᱯᱨᱚᱵᱷᱩ ᱡᱤᱥᱩ ᱢᱟᱹᱥᱤ ᱫᱚ ᱠᱨᱩᱥ ᱨᱮᱭ ᱫᱟᱲᱮᱭᱮᱱᱟ᱾ ᱩᱱᱤ ᱯᱟᱛᱨᱟᱥ, ᱡᱟᱦᱟᱸᱭ ᱯᱟᱥᱮᱡ ᱵᱟᱭ ᱵᱟᱰᱟᱭ ᱫᱟᱲᱮᱭᱟᱜ ᱠᱟᱱ ᱛᱟᱦᱮᱸᱫ, ᱩᱱᱤ ᱵᱷᱤᱲ ᱨᱮ ᱛᱤᱸᱜᱩ ᱠᱟᱛᱮ ᱢᱮᱛᱟ ᱠᱚᱣᱟ, "ᱱᱩᱭ ᱡᱤᱥᱩ ᱢᱟᱹᱥᱤ ᱡᱟᱦᱟᱸᱭ ᱠᱨᱩᱥ ᱨᱮᱯᱮ ᱞᱟᱫᱮ ᱞᱮᱫᱮ, ᱩᱱᱤ ᱜᱮ ᱤᱥᱥᱚᱨ ᱫᱚ ᱵᱟᱵᱟᱧᱪᱟᱣᱤᱡ ᱟᱨ ᱯᱨᱚᱵᱷᱩᱭ ᱵᱮᱱᱟᱣ ᱟᱠᱟᱫᱮᱭᱟ᱾" ᱟᱫᱚ ᱚᱱᱟ ᱞᱮᱠᱟ ᱛᱮᱦᱮᱧ ᱚᱦᱚ ᱵᱚᱱ ᱢᱮᱱ ᱠᱮᱭᱟ, ᱪᱮᱫᱟᱜ ᱟᱵᱚ ᱛᱟᱞᱟᱨᱮ ᱟᱵᱚᱨᱮᱱ ᱜᱩᱛᱤ ᱵᱟᱹᱱᱩᱭᱟ, ᱟᱵᱚᱨᱮᱱ ᱫᱩᱞᱟᱹᱲᱤᱭᱟᱹ, ᱟᱵᱚᱨᱮᱱ ᱵᱚᱭᱦᱟ ᱵᱟᱹᱱᱩᱭᱟ᱾ ᱢᱮᱱᱠᱷᱟᱱ ᱤᱥᱥᱚᱨ ᱫᱚ ᱡᱟᱹᱨᱩᱲᱮ ᱵᱟᱰᱟᱭᱟ᱾ ᱢᱩᱪᱟᱹᱫ ᱨᱮ ᱟᱨ ᱢᱤᱫᱴᱮᱱ ᱠᱟᱛᱷᱟ ᱨᱚᱲ ᱠᱟᱛᱮ ᱢᱩᱪᱟᱹᱫ ᱤᱧ ᱢᱮᱱ ᱞᱮᱫᱟ᱾ ᱚᱦᱚᱧ ᱢᱮᱱ ᱠᱮᱭᱟ ᱯᱨᱚᱵᱷᱩ ᱡᱤᱥᱩ ᱢᱟᱹᱥᱤ ᱪᱮᱫᱟᱜ ᱱᱚᱣᱟ ᱫᱚ ᱟᱭᱟᱜ ᱜᱩᱡᱩᱜ ᱵᱟᱵᱚᱛ ᱮ ᱨᱚᱲ ᱞᱮᱫᱟ᱾ ᱯᱨᱚᱵᱷᱩ ᱡᱤᱥᱩ ᱢᱟᱹᱥᱤ ᱱᱚᱣᱟ ᱟᱭᱟᱜ ᱜᱩᱡᱩᱜ ᱵᱟᱵᱚᱫ ᱛᱮ ᱨᱚᱲ ᱞᱮᱫᱟ᱾ ᱡᱚᱦᱚᱱᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 12 ᱦᱟᱹᱴᱤᱧ ᱨᱮᱱᱟᱝ 24 ᱠᱟᱹᱞᱤ ᱨᱮ ᱱᱚᱰᱮ ᱢᱮᱱᱫᱟ, "ᱥᱟᱹᱨᱤᱜᱤᱧ ᱢᱮᱛᱟᱵᱮᱱ ᱠᱟᱱᱟ, ᱜᱩᱦᱩᱢ ᱡᱟᱝ ᱦᱟᱥᱟ ᱨᱮ ᱧᱩᱨ ᱠᱟᱛᱮ ᱵᱟᱝ ᱜᱚᱡ ᱞᱮᱱᱠᱷᱟᱱ ᱚᱱᱟ ᱫᱚ ᱮᱥᱠᱟᱨ ᱜᱮ ᱛᱟᱦᱮᱱᱟ, ᱢᱮᱱᱠᱷᱟᱱ ᱜᱚᱡ ᱞᱮᱱᱠᱷᱟᱱ ᱫᱚ ᱟᱹᱰᱤ ᱩᱛᱟᱹᱨ ᱜᱮᱞᱮ ᱵᱤᱞᱤᱜᱼᱟ᱾" ᱱᱚᱣᱟ ᱫᱚ ᱯᱨᱚᱵᱷᱩ ᱡᱤᱥᱩ ᱢᱟᱹᱥᱤ ᱟᱭᱟᱜ ᱜᱩᱡᱩᱜ ᱵᱟᱵᱚᱫ ᱛᱮ ᱨᱚᱲ ᱞᱮᱫᱟ᱾ ᱚᱦᱚᱧ ᱢᱮᱱ ᱠᱮᱭᱟ, ᱯᱨᱚᱵᱷᱩ, ᱛᱮᱦᱮᱧ ᱯᱟᱥᱴᱚᱨ ᱡᱚᱱ ᱟᱵᱚ ᱛᱟᱞᱟᱨᱮ ᱵᱟᱹᱱᱩᱭᱟ, ᱢᱮᱱᱠᱷᱟᱱ ᱱᱚᱣᱟᱧ ᱵᱟᱰᱟᱭᱟ ᱡᱮ ᱟᱵᱚ ᱟᱹᱰᱤ ᱩᱛᱟᱹᱨ ᱦᱚᱲ ᱢᱮᱱᱟᱜ ᱵᱚᱱᱟ, ᱡᱟᱦᱟᱸᱭ ᱚᱱᱟ ᱠᱩᱠᱢᱩ ᱚᱠᱟ ᱫᱚ ᱤᱥᱥᱚᱨ ᱵᱟᱵᱟ ᱥᱟᱱᱛᱟᱞ ᱡᱟᱹᱛ ᱠᱚ ᱞᱟᱹᱜᱤᱫ ᱯᱟᱥᱴᱚᱨ ᱡᱚᱱᱮ ᱮᱢᱟᱫᱮ ᱛᱟᱦᱮᱸᱫ, ᱚᱱᱟᱨᱮ ᱟᱹᱰᱤ ᱩᱛᱟᱹᱨ ᱦᱚᱲ ᱛᱮᱦᱮᱧ ᱟᱵᱚ ᱥᱮᱞᱮᱫ ᱢᱮᱱᱟᱜ ᱵᱚᱱᱟ᱾ ᱟᱨᱤᱧ ᱟᱥᱚᱜ ᱠᱟᱱᱟ, ᱛᱮᱦᱮᱧ ᱩᱱᱤ ᱵᱟᱹᱱᱩᱭᱟ, ᱢᱮᱱᱠᱷᱟᱱ ᱚᱱᱟ ᱠᱩᱠᱢᱩ ᱢᱮᱱᱟᱜᱼᱟ᱾ ᱚᱱᱟ ᱠᱩᱠᱢᱩ ᱱᱤᱭᱟᱹ ᱫᱚ ᱟᱵᱚ ᱡᱚᱛᱚ ᱠᱚ ᱞᱟᱦᱟ ᱥᱮᱫ ᱵᱚᱱ ᱪᱟᱞᱟᱜᱼᱟ᱾ ᱟᱭᱢᱟ ᱵᱚᱪᱷᱚᱨ ᱞᱟᱦᱟᱨᱮ ᱢᱤᱫ ᱫᱤᱱᱚᱜ ᱯᱟᱥᱴᱚᱨ ᱡᱚᱱ ᱟᱪᱠᱟ ᱜᱮ ᱢᱤᱫᱴᱮᱡ ᱠᱩᱠᱢᱩᱭ ᱞᱟᱹᱭ ᱟᱹᱫᱤᱧᱟ᱾ ᱟᱨᱮ ᱢᱤᱛᱟᱹᱧ ᱠᱟᱱᱟ, "ᱥᱩᱥᱤᱞ, ᱢᱤᱫᱴᱮᱡ ᱠᱩᱠᱢᱩᱧ ᱧᱮᱞ ᱠᱮᱫᱟ᱾" ᱪᱮᱫ ᱠᱩᱠᱢᱩ? ᱛᱮ ᱢᱤᱫᱴᱮᱱ ᱡᱟᱭᱜᱟ ᱨᱮᱵᱚᱱ ᱡᱟᱨᱣᱟ ᱟᱠᱟᱱᱟ ᱟᱨ ᱟᱞᱮᱨᱮᱱ ᱡᱚᱛᱚ ᱯᱟᱥᱴᱚᱨ ᱠᱚᱧ ᱧᱮᱞᱮᱫ ᱠᱚᱣᱟ, ᱟᱨ ᱩᱱᱠᱩ ᱪᱮᱫ ᱪᱚ ᱟᱢᱮᱢ ᱪᱮᱫ ᱟᱠᱚ ᱠᱟᱱᱟ, ᱪᱮᱫ ᱪᱚ ᱩᱱᱠᱩᱢ ᱜᱟᱞᱢᱟᱨᱟᱣ ᱟᱠᱚ ᱠᱟᱱᱟ, ᱢᱮᱱᱠᱷᱟᱱ ᱤᱧ ᱫᱚ ᱚᱸᱰᱮ ᱫᱚ ᱵᱟᱹᱱᱩᱧᱟ᱾ ᱟᱫᱚᱧ ᱢᱮᱛᱟᱭ ᱠᱟᱱᱟ, "ᱦᱮᱸᱫᱟ ᱡᱚᱱ, ᱱᱚᱣᱟ ᱫᱚ ᱪᱮᱫ ᱞᱮᱠᱟᱱ ᱠᱩᱠᱢᱩᱢ ᱧᱮᱞ ᱮᱫᱟ? ᱟᱢ ᱫᱚ ᱪᱮᱫᱟᱜ ᱵᱟᱢ ᱛᱟᱦᱮᱱᱟ?" ᱚᱦᱚᱧ ᱢᱮᱱ ᱠᱮᱭᱟ ᱚᱱᱟ ᱠᱩᱠᱢᱩ ᱤᱥᱥᱚᱨ ᱵᱟᱵᱟ ᱥᱮᱡ ᱠᱷᱚᱡ ᱛᱟᱦᱮᱸ ᱠᱟᱱᱟ ᱥᱮ ᱪᱮᱫ ᱛᱟᱦᱮᱸ ᱠᱟᱱᱟ᱾ ᱛᱮᱦᱮᱧ ᱟᱹᱰᱤ ᱞᱟᱦᱟᱨᱮ ᱩᱱᱤ ᱟᱵᱚ ᱛᱟᱞᱟ ᱠᱷᱚᱱ ᱮ ᱪᱟᱞᱟᱣ ᱮᱱᱟ, ᱥᱩᱞᱩᱠ ᱡᱟᱭᱜᱟ ᱨᱮ ᱪᱟᱞᱟᱣ ᱮᱱᱟ᱾ ᱥᱮᱨᱢᱟ ᱞᱟᱹᱜᱤᱫ ᱫᱚ ᱱᱚᱣᱟ ᱫᱚ ᱢᱤᱫᱴᱮᱡ ᱞᱟᱵᱷ ᱦᱩᱭᱱᱟ, ᱟᱵᱚ ᱞᱟᱹᱜᱤᱫ ᱫᱚ ᱢᱤᱫᱴᱮᱡ ᱵᱷᱟᱵᱽᱱᱟ ᱨᱮᱱᱟᱜ ᱠᱟᱛᱷᱟ᱾ ᱢᱮᱱᱠᱷᱟᱱ ᱫᱮᱞᱟ ᱵᱚᱱ ᱚᱱᱟ ᱠᱩᱠᱢᱩ ᱫᱚ ᱞᱟᱦᱟ ᱥᱮᱫ ᱵᱚᱱ ᱞᱟᱦᱟ ᱤᱫᱤᱭᱟ᱾ ᱥᱩᱨ ᱫᱤᱱ ᱜᱮ ᱨᱳᱦᱤᱛ ᱮ ᱢᱮᱛᱟᱫᱮ ᱛᱟᱦᱮᱸ ᱠᱟᱱᱟ ᱯᱟᱥᱴᱚᱨ ᱡᱚᱱ, ᱱᱤᱛᱚᱜ ᱫᱚ ᱤᱧ ᱫᱚᱧ ᱜᱚᱡ ᱞᱮᱱ ᱨᱮᱦᱚᱸ ᱡᱟᱦᱟᱱ ᱟᱨ ᱵᱷᱟᱵᱽᱱᱟ ᱨᱮᱱᱟᱜ ᱠᱟᱛᱷᱟ ᱵᱟᱹᱱᱩᱜᱼᱟ᱾ ᱛᱤᱨᱮ ᱨᱳᱦᱤᱛᱟᱜ ᱢᱤᱫ ᱵᱟᱨ ᱠᱟᱛᱷᱟᱭ ᱟᱸᱡᱚᱢ ᱠᱮᱫᱟ, ᱟᱨ ᱪᱮᱫ ᱞᱮᱠᱟ ᱨᱳᱦᱤᱛ ᱦᱚᱸ ᱩᱱᱤᱭᱟᱜ ᱚᱱᱟ ᱠᱩᱠᱢᱩ ᱟᱭᱟᱜ ᱡᱤᱵᱚᱱ ᱨᱮᱱᱟᱜ ᱢᱤᱫᱴᱮᱱ ᱞᱚᱠᱥᱭᱚ ᱵᱮᱱᱟᱣ ᱠᱮᱫᱟ᱾ ᱟᱨ ᱱᱚᱝᱠᱟ ᱞᱮᱠᱟᱛᱮ ᱟᱹᱰᱤ ᱩᱛᱟᱹᱨ ᱦᱚᱲ, ᱟᱹᱰᱤ ᱩᱛᱟᱹᱨ ᱦᱚᱲ ᱱᱚᱣᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱱᱟᱜ ᱢᱤᱫᱴᱮᱱ ᱚᱠᱟ ᱠᱩᱠᱢᱩ, ᱚᱱᱟ ᱨᱮ ᱟᱹᱰᱤ ᱩᱛᱟᱹᱨ ᱦᱚᱲᱮ ᱧᱮᱞ ᱠᱮᱫ ᱵᱚᱱ ᱛᱮ ᱯᱟᱥᱮᱡ ᱩᱱᱤ ᱢᱮᱱ ᱠᱮᱫᱟ, "ᱱᱤᱛᱚᱜ ᱫᱚᱧ ᱜᱚᱡ ᱞᱮᱱ ᱨᱮᱦᱚᱸ ᱟᱨ ᱡᱟᱦᱟᱱ ᱵᱷᱟᱵᱽᱱᱟ ᱨᱮᱱᱟᱜ ᱠᱟᱛᱷᱟ ᱫᱚ ᱵᱟᱹᱱᱩᱜᱼᱟ᱾" ᱯᱟᱥᱮᱡ ᱱᱚᱣᱟ ᱦᱩᱫᱤᱥ ᱠᱟᱛᱮ ᱫᱚ ᱵᱟᱭ ᱨᱚᱲ ᱞᱮᱫᱟ, ᱢᱮᱱᱠᱷᱟᱱ ᱛᱮᱦᱮᱧ ᱥᱟᱹᱨᱤᱭᱟᱜ ᱫᱚ ᱱᱚᱣᱟ ᱠᱟᱱᱟ ᱡᱮ ᱯᱟᱥᱴᱚᱨ ᱡᱚᱱ ᱟᱵᱚ ᱛᱟᱞᱟᱨᱮ ᱵᱟᱹᱱᱩᱭᱟ, ᱢᱮᱱᱠᱷᱟᱱ ᱚᱱᱟ ᱠᱩᱠᱢᱩ ᱢᱮᱱᱟᱜᱼᱟ᱾ ᱵᱟᱨ ᱵᱟᱨ ᱠᱟᱛᱮᱧ ᱢᱮᱱᱫᱟ, ᱩᱱᱤ ᱵᱟᱹᱱᱩᱭᱟ, ᱢᱮᱱᱠᱷᱟᱱ ᱚᱱᱟ ᱠᱩᱠᱢᱩ ᱢᱮᱱᱟᱜᱼᱟ, ᱚᱠᱟ ᱫᱚ ᱤᱥᱚᱨ ᱵᱟᱵᱟ ᱟᱵᱚ ᱥᱟᱱᱛᱟᱞ ᱡᱟᱹᱛ ᱠᱚ ᱞᱟᱹᱜᱤᱫ ᱮ ᱮᱢ ᱟᱠᱟᱱ᱾ ᱟᱫᱚ ᱛᱮᱦᱮᱧ ᱱᱚᱰᱮ ᱛᱤᱱᱟᱹᱜ ᱵᱚᱱ ᱡᱚᱲᱟᱣ ᱟᱠᱟᱱ ᱡᱚᱛᱚ ᱠᱚ, ᱤᱧᱟᱹᱜ ᱱᱮᱦᱚᱨ ᱫᱚ ᱱᱚᱣᱟ ᱜᱮ ᱢᱮᱱᱟᱜᱼᱟ ᱡᱮ ᱫᱮᱞᱟ ᱵᱚᱱ ᱟᱵᱚ ᱡᱚᱛᱚ ᱚᱱᱟ ᱠᱩᱠᱢᱩ, ᱚᱠᱟ ᱫᱚ ᱤᱥᱚᱨ ᱵᱟᱵᱟ ᱥᱮᱫ ᱠᱷᱚᱱ ᱵᱚᱱ ᱧᱟᱢ ᱟᱠᱟᱫ ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱚᱱᱟ ᱞᱟᱹᱜᱤᱫ ᱞᱟᱦᱟ ᱥᱮᱫ ᱵᱚᱱ ᱪᱟᱞᱟᱣ ᱤᱫᱤᱜᱼᱟ᱾ ᱟᱨ ᱚᱱᱟ ᱠᱩᱠᱢᱩ ᱵᱚᱱ ᱯᱩᱨᱟᱹᱣᱟ, ᱚᱠᱟᱴᱟᱜ ᱨᱮ ᱵᱚᱱ ᱢᱮᱱ ᱟᱠᱟᱫ, ᱤᱥᱚᱨ ᱵᱟᱵᱟ, ᱟᱞᱮᱨᱮᱱ ᱥᱟᱱᱛᱟᱞ ᱡᱟᱹᱛ ᱠᱚ ᱟᱢᱟᱜ ᱩᱨᱜᱟᱹᱱ ᱟᱨ ᱢᱩᱴᱷᱟᱹᱱ ᱨᱮ ᱟᱹᱜᱩ ᱨᱩᱣᱟᱹᱲ ᱠᱚᱢ᱾ ᱟᱫᱚ ᱤᱥᱚᱨ ᱵᱟᱵᱟ ᱟᱵᱚ ᱡᱚᱛᱚ ᱠᱚᱭ ᱵᱷᱚᱨ ᱟᱵᱚᱱ ᱢᱟ᱾ ᱞᱟᱦᱟ ᱥᱮᱫ ᱯᱨᱳᱜᱨᱟᱢ ᱯᱟᱥᱴᱚᱨ ᱨᱟᱡᱽᱠᱤᱥᱳᱨ ᱡᱤᱢᱟᱹᱣᱟᱭ ᱠᱟᱱᱟ᱾ ᱟᱹᱰᱤ ᱥᱟᱨᱦᱟᱣ ᱯᱟᱥᱴᱚᱨ, ᱟᱹᱰᱤ ᱢᱚᱡᱽ ᱤᱥᱚᱨᱟᱜ ᱠᱟᱛᱷᱟ ᱛᱮ ᱩᱥᱠᱩᱨ ᱠᱮᱫ ᱵᱚᱱᱟ᱾ ᱥᱟᱹᱨᱤᱜᱮ ᱱᱚᱣᱟ ᱠᱚ ᱫᱤᱱ ᱨᱮ ᱤᱧᱦᱚᱸ ᱱᱚᱣᱟ ᱜᱤᱧ ᱦᱩᱫᱤᱥ ᱠᱟᱱ ᱛᱟᱦᱮᱸ ᱠᱟᱱᱟ ᱡᱮ ᱠᱨᱤᱥᱢᱟᱥ ᱨᱮᱭᱟᱜ ᱚᱠᱛᱮ ᱫᱚ ᱟᱵᱚ ᱢᱟᱱᱣᱟ ᱠᱚ ᱞᱟᱹᱜᱤᱫ ᱟᱹᱰᱤ ᱨᱟᱹᱥᱠᱟᱹ ᱦᱩᱞᱟᱹᱥ ᱨᱮᱭᱟᱜ ᱠᱟᱱᱟ, ᱢᱮᱱᱠᱷᱟᱱ ᱢᱤᱫ ᱵᱟᱨ ᱦᱚᱲ ᱠᱚ ᱞᱟᱹᱜᱤᱫ, ᱢᱤᱫ ᱵᱟᱨ ᱞᱟᱹᱜᱤᱫ ᱛᱮ ᱟᱹᱰᱤ ᱫᱩᱠ ᱨᱮᱭᱟᱜ ᱠᱟᱛᱷᱟ ᱠᱟᱱᱟ᱾ ᱡᱚᱛᱚ ᱠᱷᱚᱱ ᱢᱟᱲᱟᱝ ᱨᱮ ᱠᱨᱤᱥᱢᱟᱥ ᱫᱚ ᱤᱥᱚᱨ ᱵᱟᱵᱟ ᱞᱟᱹᱜᱤᱫ ᱟᱹᱰᱤ ᱫᱩᱠ ᱨᱮᱭᱟᱜ ᱠᱟᱛᱷᱟ ᱛᱟᱦᱮᱸ ᱠᱟᱱ ᱛᱟᱭᱟ᱾ ᱟᱨ ᱵᱚᱱ ᱟᱸᱡᱚᱢ ᱠᱮᱫᱟ ᱯᱟᱥᱴᱚᱨ ᱦᱚᱛᱮᱛᱮ ᱠᱨᱤᱥᱢᱟᱥ ᱨᱮᱭᱟᱜ ᱥᱟᱸᱫᱮᱥ ᱫᱚ ᱢᱟᱨᱤᱭᱟᱢ ᱞᱟᱹᱜᱤᱫ ᱦᱚᱸ ᱟᱹᱰᱤ ᱫᱩᱠ ᱟᱱᱟᱜ ᱜᱮ ᱛᱟᱦᱮᱸ ᱠᱟᱱᱟ᱾ ᱮᱱᱛᱮᱫ ᱚᱠᱟ ᱯᱨᱚᱵᱷᱩ ᱡᱤᱥᱩ ᱢᱟᱹᱥᱤ ᱨᱮ ᱦᱩᱭᱩᱜᱚᱜ ᱞᱟᱹᱜᱤᱫᱚᱜ ᱠᱟᱱ ᱛᱟᱦᱮᱸ ᱠᱟᱱ, ᱚᱱᱟ ᱫᱚ ᱢᱤᱫᱴᱮᱡ ᱮᱸᱜᱟᱛ ᱫᱚ ᱚᱦᱚᱜᱮ ᱥᱟᱦᱟᱣ ᱫᱟᱲᱮ ᱠᱮᱭᱟ᱾ ᱮᱱᱛᱮ ᱟᱡ ᱥᱟᱢᱟᱝ ᱨᱮ ᱟᱡ ᱨᱮᱱ ᱜᱤᱫᱽᱨᱟᱹ ᱫᱟᱞᱮᱭᱟ ᱠᱚ, ᱛᱷᱟᱯᱟᱭᱮᱭᱟ ᱠᱚ, ᱛᱟᱞᱜᱟ ᱛᱚᱜᱚᱡᱮᱭᱟ ᱠᱚ᱾ ᱟᱹᱰᱤ ᱫᱩᱠ ᱟᱨ ᱵᱮᱥᱟᱦᱟᱣᱟᱜ ᱠᱟᱛᱷᱟ ᱠᱟᱱᱟ᱾ ᱚᱱᱠᱟᱜᱮ ᱤᱥᱚᱨ ᱵᱟᱵᱟ ᱦᱚᱸ ᱟᱡ ᱨᱮᱱ ᱦᱚᱯᱚᱱ ᱥᱮᱨᱢᱟ ᱥᱩᱠ ᱵᱟᱹᱜᱤ ᱠᱟᱛᱮ ᱫᱷᱟᱹᱨᱛᱤ ᱨᱮ ᱠᱩᱞᱤ ᱫᱚ ᱟᱹᱰᱤ ᱟᱭᱟᱜ ᱠᱚᱲᱟᱢ ᱚᱲᱮᱡᱚᱜ ᱞᱮᱠᱟᱱᱟᱜ ᱡᱤᱱᱤᱥ ᱛᱟᱦᱮᱸ ᱠᱟᱱ ᱛᱟᱭᱟ᱾ ᱢᱮᱱᱠᱷᱟᱱ ᱮᱱᱨᱮᱦᱚᱸ ᱟᱵᱚ ᱢᱟᱱᱣᱟ ᱠᱚ ᱫᱩᱞᱟᱹᱲ ᱵᱚᱱ ᱞᱟᱹᱜᱤᱫ ᱩᱱᱤ ᱫᱚ ᱱᱚᱣᱟ ᱫᱷᱟᱹᱨᱛᱤ ᱛᱮ ᱩᱱᱤ ᱠᱩᱞ ᱠᱮᱫᱮᱭᱟ᱾ ᱟᱵᱚ ᱵᱚᱱ ᱡᱮᱢᱚᱱ ᱵᱚᱱ ᱦᱩᱞᱟᱹᱥᱚᱜ, ᱨᱟᱹᱥᱠᱟᱹᱜ ᱟᱵᱚᱱ᱾ ᱥᱚᱸᱜᱮ ᱛᱮ ᱛᱮᱦᱮᱧ ᱨᱮ ᱯᱟᱥᱴᱚᱨ ᱡᱚᱱ ᱦᱚᱸ ᱞᱟᱹᱜᱤᱫ ᱤᱧ ᱦᱩᱫᱤᱥᱮᱫ ᱠᱟᱱ ᱛᱟᱦᱮᱸ ᱠᱟᱱᱟ᱾ ᱦᱩᱭ ᱫᱟᱲᱮᱭᱟᱜᱼᱟ ᱯᱟᱥᱮᱡ ᱟᱵᱚ ᱥᱟᱱᱛᱷᱟᱞ ᱯᱟᱨᱜᱟᱱᱟ ᱥᱮ ᱟᱵᱚ ᱥᱟᱱᱛᱷᱟᱞ ᱡᱟᱹᱛ ᱨᱮᱱ ᱠᱚ ᱟᱨ ᱟᱵᱚ ᱱᱚᱰᱮ ᱟᱞᱮ ᱯᱷᱤᱡᱤᱠᱮᱞᱤ ᱚᱠᱟ ᱩᱱᱤ ᱥᱟᱶ ᱛᱮᱞᱮ ᱛᱟᱦᱮᱸ ᱠᱟᱱ, ᱟᱞᱮ ᱠᱚ ᱞᱟᱹᱜᱤᱫ ᱫᱚ ᱟᱹᱰᱤ ᱨᱟᱹᱥᱠᱟᱹ ᱨᱮᱭᱟᱜ ᱠᱟᱛᱷᱟ ᱜᱮ ᱛᱟᱦᱮᱸ ᱠᱟᱱᱟ᱾ ᱢᱮᱱᱠᱷᱟᱱ ᱫᱷᱟᱹᱨᱛᱤ ᱨᱮ ᱚᱠᱚᱭ ᱫᱚ ᱤᱥᱚᱨ ᱵᱟᱵᱟ ᱩᱱᱤ ᱜᱷᱟᱨᱚᱸᱡᱽ ᱨᱮ ᱡᱚᱲᱟᱣ ᱟᱠᱟᱫ ᱠᱚ ᱛᱟᱦᱮᱸᱫ, ᱩᱱᱠᱩ ᱞᱟᱹᱜᱤᱫ ᱫᱚ ᱟᱹᱰᱤ ᱫᱩᱠ ᱨᱮᱭᱟᱜ ᱟᱨ ᱟᱹᱰᱤ ᱠᱚᱢᱯᱞᱮᱱᱤᱝ ᱠᱟᱛᱷᱟ ᱜᱮ ᱛᱟᱦᱮᱸ ᱠᱟᱱᱟ᱾ ᱪᱮᱫ ᱞᱮᱠᱟ ᱪᱟᱞᱟᱣᱮᱱ ᱫᱤᱱ ᱨᱮ ᱯᱟᱥᱴᱚᱨ ᱰᱮᱵᱷᱤᱰ ᱥᱚᱨᱮᱱᱮ ᱞᱟᱹᱭᱮᱫ ᱠᱟᱱ ᱛᱟᱦᱮᱸ ᱠᱟᱱ, ᱟᱹᱰᱤ ᱞᱮᱠᱟᱱ ᱥᱤᱠᱟᱭᱚᱛ ᱠᱚ ᱛᱟᱦᱮᱸ ᱠᱟᱱᱟ᱾ ᱟᱨ ᱚᱱᱠᱟ ᱞᱮᱠᱟᱛᱮ ᱩᱱᱠᱩ ᱫᱚ ᱵᱟᱠᱚ ᱵᱩᱡᱷᱟᱹᱣ ᱫᱟᱲᱮᱭᱟᱜ ᱠᱟᱱ ᱛᱟᱦᱮᱸ ᱠᱟᱱᱟ᱾ ᱢᱮᱱᱠᱷᱟᱱ ᱩᱱᱤᱭᱟᱜ ᱠᱟᱹᱢᱤ, ᱩᱱᱤᱭᱟᱜ ᱠᱟᱛᱷᱟ, ᱩᱱᱤᱭᱟᱜ ᱛᱟᱭᱚᱢ ᱛᱮ ᱛᱤᱸᱜᱩ ᱠᱚ ᱧᱮᱞ ᱠᱟᱛᱮ ᱵᱩᱡᱷᱟᱹᱣ ᱠᱮᱫᱟ᱾ ᱥᱟᱹᱨᱤᱜᱮ ᱫᱩᱠ ᱨᱮᱭᱟᱜ ᱠᱟᱛᱷᱟ ᱠᱟᱱᱟ ᱡᱮ ᱟᱵᱚ ᱛᱟᱞᱟᱨᱮ ᱯᱟᱥᱴᱚᱨ ᱡᱚᱱ ᱥᱚᱨᱮᱱ ᱵᱟᱹᱱᱩᱭᱟ, ᱢᱮᱱᱠᱷᱟᱱ ᱩᱱᱤᱭᱟᱜ ᱠᱟᱛᱷᱟ ᱛᱮᱦᱮᱧ ᱦᱚᱸ ᱟᱵᱚ ᱩᱥᱠᱩᱨᱮᱫ ᱵᱚᱱ ᱠᱟᱱᱟ᱾ ᱟᱨ ᱚᱱᱟ ᱤᱭᱟᱹᱛᱮ ᱤᱥᱚᱨ ᱵᱟᱵᱟᱧ ᱥᱟᱨᱦᱟᱣ ᱫᱮ ᱠᱟᱱᱟ ᱡᱮ ᱜᱷᱟᱨᱚᱸᱡᱽ ᱨᱮᱱ ᱠᱚ ᱞᱟᱹᱜᱤᱫ ᱯᱟᱥᱮᱡ ᱫᱩᱠ ᱨᱮᱭᱟᱜ ᱟᱨᱦᱚᱸ ᱢᱩᱥᱠᱤᱞ ᱨᱮᱭᱟᱜ ᱠᱟᱛᱷᱟ ᱜᱮ ᱛᱟᱦᱮᱸ ᱠᱟᱱᱟ, ᱢᱮᱱᱠᱷᱟᱱ ᱟᱵᱚ ᱠᱚ ᱞᱟᱹᱜᱤᱫ ᱫᱚ ᱨᱟᱹᱥᱠᱟᱹ ᱨᱮᱭᱟᱜ ᱠᱟᱛᱷᱟ ᱜᱮ ᱛᱟᱦᱮᱸ ᱠᱟᱱᱟ᱾ ᱤᱥᱚᱨᱟᱜ ᱠᱩᱠᱢᱩ, ᱤᱥᱚᱨᱟᱜ ᱫᱚᱨᱥᱚᱱ ᱟᱵᱚ ᱠᱚᱭ ᱦᱟᱹᱴᱤᱧᱟᱜ ᱵᱚᱱᱟ᱾ ᱟᱨ ᱱᱚᱣᱟ ᱤᱭᱟᱹᱛᱮ ᱢᱟᱲᱟᱝ ᱨᱮ ᱱᱤᱛᱚᱜ ᱜᱷᱟᱨᱚᱸᱡᱽ ᱨᱮᱱ ᱫᱩᱞᱟᱹᱲᱤᱭᱟᱹ ᱠᱚᱧ ᱱᱚᱣᱟᱧ ᱱᱮᱣᱛᱟ ᱠᱚᱣᱟ ᱡᱮ ᱩᱱᱤ ᱞᱟᱹᱜᱤᱫ ᱟᱵᱚ ᱩᱥᱠᱩᱨ ᱨᱮᱭᱟᱜ ᱠᱟᱛᱷᱟ ᱠᱚ ᱡᱟᱹᱦᱤᱨᱟᱵᱚᱱ ᱟᱨ ᱩᱱᱠᱩᱣᱟᱜ ᱡᱤᱭᱚᱱ ᱨᱮ ᱵᱮᱠᱛᱤᱜᱚᱛ ᱚᱱᱩᱵᱷᱚᱵ ᱚᱠᱟ ᱠᱚ ᱛᱟᱦᱮᱸ ᱠᱟᱱ, ᱚᱱᱟ ᱠᱚ ᱦᱚᱛᱮ ᱛᱮ ᱡᱮᱢᱚᱱ ᱟᱨᱵᱚᱱ ᱫᱤᱥᱟᱹᱭ ᱟᱨ ᱚᱱᱟ ᱠᱩᱠᱢᱩ ᱫᱚ ᱟᱨᱦᱚᱸ ᱡᱮᱢᱚᱱ ᱯᱩᱥᱴᱟᱹᱣ ᱟᱨ ᱚᱱᱟᱨᱮ ᱟᱵᱚ ᱵᱚᱱ ᱞᱟᱦᱟ ᱤᱫᱤ ᱫᱟᱲᱮᱭᱟᱜ᱾ ᱟᱨ ᱱᱚᱣᱟ ᱚᱠᱛᱮ ᱨᱮ ᱱᱚᱣᱟ ᱤᱭᱟᱹᱛᱮ ᱟᱵᱚ ᱯᱟᱥᱴᱚᱨ ᱡᱚᱱ ᱥᱚᱨᱮᱱ ᱨᱮᱱ ᱚᱲᱟᱜ ᱦᱚᱲ ᱯᱟᱥᱴᱚᱨ ᱜᱚᱜᱚ ᱢᱤᱥᱮᱥ ᱩᱨᱢᱤᱞᱟ ᱦᱮᱢᱵᱨᱚᱢ ᱱᱮᱣᱛᱟᱭᱮᱫᱮ ᱠᱟᱱᱟ, ᱡᱮᱢᱚᱱ ᱩᱱᱤ ᱢᱤᱫ ᱵᱟᱨ ᱠᱟᱛᱷᱟ ᱛᱮ ᱯᱟᱥᱴᱚᱨ ᱡᱚᱱᱟᱜ ᱡᱤᱭᱚᱱ ᱠᱷᱚᱱ ᱟᱵᱚᱭ ᱩᱥᱠᱩᱨ ᱫᱟᱲᱮᱭᱟᱵᱚᱱ ᱟᱨ ᱡᱤᱣᱤ ᱨᱟᱲᱮᱡ ᱮ ᱮᱢ ᱫᱟᱲᱮᱭᱟᱵᱚᱱ᱾ ᱟᱨ ᱱᱚᱣᱟ ᱚᱠᱛᱮ ᱨᱮ ᱫᱮᱞᱟ ᱢᱤᱥᱮᱥ ᱩᱨᱢᱤᱞᱟ ᱦᱮᱢᱵᱨᱚᱢ ᱵᱚᱱ ᱟᱛᱟᱝᱮᱭᱟ᱾ ᱥᱟᱱᱟᱢ ᱠᱷᱚᱱ ᱢᱟᱲᱟᱝ ᱨᱮ ᱟᱯᱮ ᱡᱚᱛᱚ ᱠᱚ ᱡᱚᱦᱟᱨ᱾ ᱟᱨ ᱤᱠᱟᱹᱧ ᱠᱷᱚᱡᱚᱜ ᱠᱟᱱᱟ, ᱮᱭᱟᱨᱯᱳᱨᱴ ᱨᱮ ᱢᱮᱱᱟᱜ ᱞᱮᱛᱮ ᱯᱟᱥᱮᱡ ᱵᱷᱤᱰᱤᱭᱳ ᱚᱱ ᱨᱮ ᱤᱭᱟᱹᱧ ᱵᱩᱡᱷᱟᱹᱣ ᱮᱫᱟ᱾ ᱟᱫᱚ ᱮᱱᱦᱚᱸ ᱡᱚᱦᱟᱨ, ᱢᱤᱫ ᱵᱟᱨ ᱠᱟᱛᱷᱟ ᱞᱟᱹᱭ ᱠᱟᱛᱮ ᱤᱧ ᱚᱯᱷᱟ᱾ ᱥᱟᱹᱨᱤᱜᱮ ᱚᱱᱟ ᱤᱥᱚᱨᱟᱜ ᱠᱟᱛᱷᱟ ᱚᱠᱟ ᱵᱚᱱ ᱟᱸᱡᱚᱢ ᱠᱮᱫ, ᱟᱹᱰᱤ ᱛᱮᱫ ᱟᱹᱰᱤ ᱵᱚᱞᱮ ᱱᱮ ᱦᱚᱲ ᱥᱚᱸᱜᱮ ᱢᱮᱥᱟᱞᱚᱜ ᱞᱮᱠᱟᱱᱟᱜ ᱠᱟᱛᱷᱟ ᱠᱟᱱᱟ᱾ ᱟᱨ ᱚᱱᱟᱛᱮ ᱵᱚᱭᱦᱟ ᱥᱩᱥᱤᱞ ᱟᱹᱰᱤ ᱡᱚᱦᱟᱨ, ᱚᱱᱠᱟᱱᱟᱜ ᱢᱮᱥᱮᱡᱽ ᱦᱚᱛᱮ ᱛᱮ ᱛᱮᱦᱮᱧ ᱮᱢ ᱩᱥᱠᱩᱨ ᱟᱠᱟᱫ ᱵᱚᱱᱟ᱾ ᱟᱨ ᱵᱟᱹᱲᱛᱤ ᱟᱯᱮ ᱡᱚᱛᱚ ᱠᱚ ᱚᱠᱚᱭ ᱦᱚᱯ ᱯᱷᱚᱨ ᱥᱟᱱᱛᱟᱞ ᱥᱚᱸᱜᱮ ᱯᱮ ᱡᱚᱲᱟᱣ ᱟᱠᱟᱱ, ᱟᱨ ᱡᱚᱛᱚ ᱚᱨᱜᱟᱱᱟᱭᱡᱮᱥᱚᱱ, ᱟᱯᱮ ᱡᱚᱛᱚ ᱠᱚ ᱟᱞᱮ ᱥᱮᱫ ᱠᱷᱚᱱ ᱟᱹᱰᱤ ᱛᱮ ᱟᱹᱰᱤ ᱟᱹᱰᱤ ᱟᱭᱢᱟ ᱡᱚᱦᱟᱨ᱾ ᱮᱱᱛᱮ ᱱᱚᱝᱠᱟᱱᱟᱜ ᱫᱤᱱ ᱥᱟᱹᱨᱤᱜᱮ ᱱᱚᱣᱟ ᱫᱚ ᱫᱩᱠ ᱠᱟᱱ ᱜᱮᱭᱟ, ᱢᱤᱫ ᱞᱟᱹᱜᱤᱫ ᱦᱩᱫᱤᱥ ᱞᱮᱠᱷᱟᱡ, ᱢᱮᱱᱠᱷᱟᱱᱤᱧ ᱵᱟᱰᱟᱭᱟ ᱱᱚᱣᱟ ᱯᱤᱪᱷᱮ ᱨᱮ ᱚᱱᱮ ᱤᱥᱚᱨᱟᱜ ᱭᱳᱡᱽᱱᱟ ᱛᱟᱦᱮᱸ ᱠᱟᱱᱛᱮ, ᱱᱚᱣᱟ ᱠᱚ ᱫᱚ ᱚᱱᱠᱟ ᱞᱮᱠᱟ ᱮᱠᱥᱮᱯᱴ ᱦᱩᱭᱩᱜᱼᱟ, ᱚᱠᱟ ᱞᱮᱠᱟ ᱤᱥᱚᱨᱟᱜ ᱥᱟᱱᱟ ᱠᱟᱱ᱾ ᱟᱨ ᱛᱮᱦᱮᱧ ᱟᱞᱮ ᱞᱟᱹᱜᱤᱫ ᱫᱚ ᱱᱚᱣᱟ ᱟᱹᱰᱤ ᱫᱤᱞ ᱟᱱᱟᱜ ᱠᱟᱛᱷᱟ ᱠᱟᱱᱟ ᱡᱮ ᱱᱚᱝᱠᱟᱱᱟᱜ ᱫᱤᱱ ᱟᱯᱮ ᱡᱚᱛᱚ ᱠᱚᱯᱮ ᱫᱚᱦᱚ ᱫᱟᱲᱮ ᱠᱟᱣᱫᱟ, ᱟᱨ ᱟᱞᱮ ᱡᱚᱛᱚ ᱠᱚ ᱱᱚᱣᱟ ᱜᱤᱫᱽᱨᱟᱹ ᱦᱚᱸᱭ ᱡᱚᱲᱟᱣ ᱠᱟᱱᱟ ᱟᱨ ᱥᱮ ᱞᱮ ᱟᱸᱡᱚᱢ ᱫᱟ ᱱᱚᱣᱟ ᱠᱚ, ᱟᱨ ᱱᱚᱣᱟ ᱠᱚ ᱟᱯᱮ ᱠᱚᱣᱟᱜ ᱠᱟᱛᱷᱟ ᱟᱸᱡᱚᱢ ᱛᱮ ᱟᱞᱮ ᱫᱚ ᱟᱹᱰᱤ ᱫᱤᱞ ᱞᱮ ᱟᱹᱭᱠᱟᱹᱣ ᱫᱟ, ᱚᱱᱟᱛᱮ ᱟᱹᱰᱤ ᱡᱚᱦᱟᱨ᱾ ᱟᱫᱚ ᱚᱱᱟ ᱛᱮᱦᱮᱧ ᱡᱩᱫᱤ ᱱᱚᱣᱟ ᱩᱱᱤᱭᱟᱜ ᱱᱚᱣᱟ ᱫᱤᱥᱟᱹ ᱫᱚᱦᱚ ᱫᱤᱱ ᱵᱚᱱ ᱫᱤᱥᱟᱹᱭᱮᱫ ᱠᱟᱱ ᱠᱷᱟᱡ, ᱢᱤᱫ ᱵᱟᱨ ᱠᱟᱛᱷᱟᱧ ᱞᱟᱹᱭᱟ᱾ ᱯᱟᱹᱦᱤᱞ ᱨᱮ ᱡᱚᱛᱚ ᱠᱷᱚᱱ ᱢᱟᱲᱟᱝ ᱨᱮᱫᱚᱧ ᱞᱟᱹᱭ ᱠᱮᱭᱟ, ᱩᱱᱤ ᱫᱚ ᱱᱚᱝᱠᱟᱱ ᱦᱚᱲᱮ ᱛᱟᱦᱮᱸ ᱠᱟᱱᱟ ᱡᱮ ᱥᱴᱮᱡ ᱨᱮ ᱪᱮᱫ ᱞᱮᱠᱟ, ᱚᱲᱟᱜ ᱨᱮᱦᱚᱸ ᱚᱱᱠᱟ ᱜᱮᱭ ᱛᱟᱦᱮᱸ ᱠᱟᱱᱟ᱾ ᱛᱤᱥ ᱨᱮᱜᱮ ᱩᱱᱤᱭᱟᱜ, ᱤᱧ ᱫᱚ ᱚᱱᱮ ᱵᱟᱨ ᱞᱮᱠᱟᱱᱟᱜ ᱨᱩᱯ ᱫᱚ ᱵᱟᱞᱮ ᱧᱮᱞ ᱞᱮᱫ ᱛᱟᱭᱟ ᱜᱷᱟᱨᱚᱸᱡᱽ ᱨᱮ᱾ ᱪᱮᱫ ᱮ ᱨᱚᱲᱟ ᱵᱟᱦᱨᱮ ᱨᱮ, ᱮᱠᱫᱚᱢ ᱚᱱᱠᱟ ᱜᱮᱭ ᱛᱟᱦᱮᱱᱟ᱾ ᱱᱚᱣᱟ ᱡᱚᱛᱚ ᱠᱷᱚᱱ ᱢᱟᱨᱟᱝ ᱠᱟᱛᱷᱟ᱾ ᱟᱨ ᱛᱤᱥ ᱨᱮᱦᱚᱸ ᱱᱚᱝᱠᱟ ᱵᱟᱝ ᱦᱩᱭ ᱞᱮᱱᱟ ᱡᱮ ᱩᱱᱤ ᱫᱚ ᱮᱴᱟᱜ, ᱵᱚᱞᱮ ᱚᱱᱟ ᱚᱠᱟᱴᱟᱜ ᱮ ᱨᱚᱲᱮᱫ ᱠᱟᱱ ᱚᱱᱟᱭ ᱦᱤᱲᱤᱧ ᱠᱮᱫ, ᱚᱱᱠᱟ ᱫᱚ ᱵᱟᱝ᱾ ᱵᱤᱪᱠᱚᱢ ᱚᱠᱟᱭ ᱨᱚᱲ ᱮᱫᱟ ᱚᱱᱟ ᱫᱚ ᱠᱟᱹᱢᱤ ᱯᱩᱨᱟᱹᱣ ᱠᱟᱛᱮ ᱛᱟᱦᱮᱱᱤᱡ ᱮ ᱛᱟᱦᱮᱸ ᱠᱟᱱᱟ᱾ ᱟᱨ ᱱᱚᱣᱟᱧ ᱢᱮᱱ ᱠᱮᱭᱟ, ᱟᱭᱢᱟ ᱫᱚᱢ ᱱᱚᱝᱠᱟᱱᱟᱜ ᱥᱚᱢᱚᱭ ᱦᱮᱡ ᱠᱟᱱᱟ ᱟᱞᱮᱭᱟᱜ ᱞᱟᱭᱤᱯᱷ ᱨᱮ, ᱡᱮᱥᱮ ᱜᱤᱫᱽᱨᱟᱹ ᱢᱟᱱᱞᱤᱭᱟ ᱠᱤᱱ ᱚᱥᱩᱠ ᱧᱚᱜ ᱜᱮᱭᱟ ᱥᱮ ᱪᱮᱫ ᱪᱚ, ᱢᱟᱥᱮ ᱜᱤᱫᱽᱨᱟᱹᱭ ᱚᱥᱩᱠ ᱧᱚᱜ ᱜᱮᱭᱟ, ᱤᱭᱟᱹᱭ ᱢᱮ, ᱟᱨ ᱚᱱᱟ ᱛᱟᱞᱟᱨᱮ ᱟᱨᱦᱚᱸ ᱯᱟᱥᱴᱚᱨ ᱠᱚᱣᱟᱜ ᱢᱤᱴᱤᱝ ᱢᱮᱱᱟᱜᱼᱟ ᱥᱮ ᱡᱟᱦᱟᱱᱟᱜ ᱢᱮᱱᱟᱜᱼᱟ, ᱚᱠᱟ ᱫᱚ ᱟᱵᱚ ᱦᱚᱲ ᱦᱚᱯᱚᱱ ᱞᱟᱹᱜᱤᱫ ᱠᱟᱱ, ᱛᱚᱵᱮ ᱩᱱᱤ ᱫᱚ ᱯᱟᱦᱞᱟ ᱪᱩᱱᱟᱣ ᱫᱚ ᱛᱟᱦᱮᱱ ᱛᱟᱭᱟ, ᱡᱮᱢᱚᱱ ᱦᱟᱱᱟᱧ ᱪᱤᱠᱟᱭ᱾ ᱩᱱᱤ ᱫᱚ ᱱᱚᱣᱟᱭ ᱵᱩᱡᱷᱟᱹᱣ ᱟᱞᱮᱭᱟ, ᱵᱤᱥᱮᱥ ᱠᱟᱭᱛᱮ ᱤᱧ ᱢᱤᱛᱟᱹᱧᱟᱭ, ᱜᱤᱫᱽᱨᱟᱹ ᱵᱩᱡᱷᱟᱹᱣ ᱠᱤᱱ ᱢᱮ, ᱟᱨ ᱥᱮ ᱟᱢ ᱫᱚᱢ ᱪᱤᱠᱟ ᱫᱟᱲᱮᱭᱟᱜᱼᱟ, ᱢᱮᱱᱮᱡᱽ ᱫᱟᱲᱮᱭᱟᱜᱼᱟ᱾ ᱵᱚᱱ ᱢᱮᱱ ᱠᱮᱭᱟ, ᱤᱧ ᱡᱩᱫᱤ ᱮᱠᱮᱱ ᱜᱤᱫᱽᱨᱟᱹᱧ ᱧᱮᱞ ᱠᱚ ᱠᱷᱟᱡ ᱥᱮ ᱟᱢ ᱴᱷᱮᱡ ᱤᱧ ᱦᱤᱡᱩᱜ ᱠᱟᱱ ᱮᱠᱮᱱ ᱯᱮ ᱦᱚᱲ, ᱵᱚᱞᱮ ᱵᱟᱹᱧ ᱦᱤᱡᱩᱜ ᱠᱟᱱ, ᱮᱠᱮᱱ ᱯᱮ ᱦᱚᱲ ᱯᱮ ᱮᱯᱷᱮᱠᱴᱚᱜᱼᱟ ᱤᱧ ᱠᱟᱨᱚᱱ ᱛᱮ, ᱡᱮ ᱵᱟᱹᱧ ᱦᱤᱡᱩᱜ ᱠᱟᱱᱟ᱾ ᱢᱮᱱᱠᱷᱟᱡ ᱦᱩᱫᱤᱥ ᱯᱮ, ᱤᱧ ᱵᱚᱞᱮ ᱵᱟᱹᱧ ᱪᱟᱞᱟᱣ ᱞᱮᱱ ᱠᱷᱟᱡ ᱱᱚᱰᱮ ᱯᱟᱥᱴᱚᱨ ᱠᱚ, ᱩᱱᱟᱹᱜ ᱩᱱᱟᱹᱜ ᱯᱟᱥᱴᱚᱨ ᱠᱚ ᱡᱟᱨᱣᱟ ᱟᱠᱟᱱᱟ, ᱪᱮᱫ ᱦᱩᱭᱩᱜᱼᱟ? ᱩᱱᱟᱹᱜ ᱩᱱᱟᱹᱜ ᱯᱟᱥᱴᱚᱨ ᱠᱚ ᱮᱯᱷᱮᱠᱴᱚᱜᱼᱟ, ᱚᱠᱟᱴᱟᱜ ᱴᱷᱤᱠᱟ, ᱡᱟᱹᱥᱛᱤ ᱦᱚᱲ ᱠᱚ ᱮᱯᱷᱮᱠᱴᱚᱜ ᱥᱮ ᱠᱚᱢ ᱦᱚᱲ? ᱟᱨ ᱱᱚᱝᱠᱟ ᱞᱮᱠᱟᱛᱮ ᱩᱱᱤ ᱫᱚ ᱚᱱᱟ ᱠᱚᱭ ᱢᱮᱱᱮᱡᱮᱫ ᱠᱟᱱ ᱛᱟᱦᱮᱱᱟ᱾ ᱟᱫᱚ ᱩᱱᱤ ᱫᱚ ᱟᱹᱰᱤ ᱫᱟᱱ ᱛᱟᱦᱮᱸ ᱠᱟᱱ ᱛᱟᱭᱟ, ᱡᱮᱥᱮ ᱮᱠᱫᱚᱢ ᱮᱛᱚᱦᱚᱵ ᱠᱷᱚᱡ ᱜᱮ, ᱡᱮᱥᱮ ᱵᱟᱯᱞᱟ ᱦᱩᱭᱱᱟ, ᱤᱱᱟᱹ ᱵᱟᱫ ᱠᱷᱚᱡ ᱜᱮ ᱤᱧ ᱫᱚ ᱱᱩᱭᱟᱜ ᱢᱚᱪᱟ ᱠᱷᱚᱱ, ᱵᱚᱭᱦᱟ ᱥᱩᱥᱤᱞᱟᱜ ᱢᱚᱪᱟ ᱠᱷᱚᱱ ᱡᱟᱣᱜᱮ ᱱᱚᱣᱟ ᱠᱟᱛᱷᱟᱧ ᱟᱸᱡᱚᱢᱟ ᱡᱮ ᱦᱚᱲ ᱦᱚᱯᱚᱱ ᱞᱟᱹᱜᱤᱫ, ᱦᱚᱲ ᱦᱚᱯᱚᱱ ᱞᱟᱹᱜᱤᱫ᱾ ᱤᱧ ᱦᱚᱸ ᱯᱚᱞᱤᱴᱤᱠᱟᱞ ᱞᱤᱰᱟᱨ ᱡᱮᱥᱮ ᱵᱟᱵᱟ ᱫᱚᱭ ᱛᱟᱦᱮᱸ ᱠᱟᱱᱟ, ᱟᱸᱡᱚᱢ ᱠᱟᱜ ᱛᱟᱦᱮᱱ ᱜᱤᱭᱟᱹᱧ, ᱢᱮᱱᱠᱷᱟᱱ ᱚᱠᱟᱴᱟᱜ ᱱᱩᱠᱤᱱᱟᱜ ᱞᱟᱭᱤᱯᱷ ᱨᱮᱧ ᱟᱸᱡᱚᱢ ᱠᱟᱜ ᱡᱮ ᱦᱚᱲ ᱦᱚᱯᱚᱱ ᱞᱟᱹᱜᱤᱫ ᱫᱟᱱ ᱫᱚ, ᱚᱱᱟ ᱫᱚ ᱚᱱᱮ ᱚᱱᱠᱟᱱᱟᱜ ᱛᱟᱦᱮᱸ ᱠᱟᱱᱟ᱾ ᱟᱨ ᱱᱚᱣᱟᱧ ᱢᱮᱱ ᱠᱮᱭᱟ, ᱛᱤᱱ ᱨᱮᱞᱮ ᱪᱟᱞᱟᱜᱼᱟ ᱦᱚᱨᱛᱮ ᱥᱮ ᱡᱟᱦᱟᱸ ᱨᱮ ᱟᱸᱡᱚᱢᱟ ᱦᱚᱲ ᱦᱚᱯᱚᱱ ᱠᱚ ᱱᱚᱝᱠᱟ, ᱩᱱᱤ ᱫᱚ ᱮᱠᱫᱚᱢ ᱵᱷᱤᱛᱨᱤ ᱠᱷᱚᱱ ᱨᱟᱜ ᱩᱰᱩᱠᱚᱜ ᱛᱟᱭᱟ᱾ ᱟᱫᱚ ᱚᱱᱟ ᱵᱟᱹᱧ ᱵᱩᱡᱷᱟᱹᱣᱮᱫ ᱛᱟᱦᱮᱱᱟ, ᱟᱹᱰᱤ ᱟᱹᱰᱤ ᱤᱢᱳᱥᱚᱱᱟᱞ, ᱵᱚᱞᱮ ᱛᱤᱨᱮ ᱟᱵᱚ ᱦᱚᱲ ᱠᱚᱭ ᱧᱮᱞ ᱠᱚᱣᱟ, ᱟᱹᱰᱤ ᱤᱢᱳᱥᱚᱱᱟᱞ ᱮ ᱛᱟᱦᱮᱸ ᱠᱟᱱᱟ᱾ ᱟᱫᱚ ᱚᱱᱟᱜᱤᱧ ᱢᱮᱱᱟ, ᱛᱤᱦᱤᱧ ᱡᱩᱫᱤ ᱩᱱᱤ ᱵᱚᱱ ᱫᱤᱥᱟᱹᱭᱮᱫᱮ ᱠᱟᱱ ᱠᱷᱟᱡ, ᱱᱚᱣᱟ ᱜᱮ ᱩᱱᱤᱭᱟᱜ ᱢᱤᱫᱴᱮᱱ ᱥᱟᱱᱟ ᱡᱚᱝ ᱛᱟᱦᱮᱸ ᱠᱟᱱᱟ ᱵᱷᱤᱛᱨᱤ ᱠᱷᱚᱡ᱾ ᱩᱱᱤ ᱥᱚᱸᱜᱮ ᱛᱤᱥ ᱠᱷᱚᱡ ᱤᱧ ᱡᱚᱲᱟᱣ ᱠᱟᱱ, ᱩᱱ ᱠᱷᱚᱡ ᱤᱧ ᱫᱚ ᱱᱚᱣᱟ ᱠᱟᱛᱷᱟᱧ ᱵᱟᱰᱟᱭ ᱠᱟᱱ ᱛᱟᱦᱮᱱᱟ ᱡᱮ ᱩᱱᱤ ᱫᱚ ᱧᱮᱧᱮᱞ ᱥᱟᱱᱟᱭᱮᱫᱮ ᱛᱟᱦᱮᱱᱟ ᱦᱚᱲ ᱦᱚᱯᱚᱱ ᱠᱚ ᱡᱮᱢᱚᱱ ᱤᱥᱚᱨᱟᱜ ᱩᱨᱜᱟᱹᱱ ᱟᱨ ᱢᱩᱴᱷᱟᱹᱱ ᱨᱮᱵᱚᱱ ᱧᱮᱞᱚᱜᱚᱜ᱾ ᱚᱱᱟ ᱫᱚ ᱪᱮᱫ ᱞᱮᱠᱟ? ᱡᱮ ᱚᱠᱟᱴᱟᱜ ᱫᱚᱥᱟ ᱨᱮ ᱢᱮᱱᱟᱜ ᱠᱚᱛᱟ ᱠᱚ ᱦᱚᱲ ᱠᱚ, ᱚᱱᱟ ᱠᱚ ᱠᱷᱚᱱ ᱵᱚᱱ ᱩᱰᱩᱠᱚᱜ᱾ ᱟᱫᱚ ᱱᱚᱣᱟ ᱫᱚ ᱵᱟᱝ ᱡᱮ ᱵᱚᱞᱮ ᱠᱷᱟᱹᱞᱤ ᱤᱥᱚᱨᱟᱜ ᱠᱟᱛᱷᱟ ᱦᱚᱛᱮ ᱛᱮ, ᱩᱱᱤ ᱫᱚ ᱚᱱᱟ ᱫᱚ ᱵᱟᱝ, ᱡᱟᱦᱟᱸ ᱞᱮᱠᱟ ᱛᱮᱜᱮ, ᱢᱮᱱᱠᱷᱟᱱ ᱩᱱᱤ ᱫᱚ ᱵᱚᱞᱮ ᱪᱟᱦᱮ ᱫᱚ ᱮᱡᱩᱠᱮᱥᱚᱱ ᱥᱮᱫ ᱛᱮ ᱥᱮ ᱡᱟᱦᱟᱸ ᱞᱮᱠᱟ ᱛᱮᱜᱮ, ᱚᱱᱟ ᱛᱟᱦᱮᱸ ᱠᱟᱱᱟ ᱡᱮᱢᱚᱱ ᱦᱚᱲ ᱦᱚᱯᱚᱱ ᱠᱚᱠᱚ ᱵᱟᱧᱪᱟᱜ ᱛᱟᱵᱚᱱ, ᱩᱱᱠᱩ ᱫᱚ ᱡᱮᱢᱚᱱ ᱢᱤᱫᱴᱮᱱ ᱥᱟᱹᱦᱤ ᱦᱚᱨ ᱠᱚ ᱧᱮᱞ ᱛᱟᱵᱚᱱ ᱥᱮ ᱠᱚ ᱩᱱᱠᱩ ᱫᱚ ᱢᱤᱫᱴᱮᱱ ᱚᱠᱟᱴᱟᱜ ᱵᱟᱹᱲᱤᱡ ᱫᱚᱥᱟ ᱨᱮ ᱦᱚᱲ ᱠᱚ ᱪᱷᱤᱭᱟᱹᱜ ᱠᱚ ᱢᱮᱛᱟ ᱵᱚᱱ ᱥᱮ ᱮᱠᱫᱚᱢ ᱱᱟᱪᱟᱨ ᱫᱚᱥᱟ ᱨᱮ, ᱚᱱᱮ ᱵᱟᱝᱞᱟ ᱵᱟᱨᱤᱢ ᱪᱟᱞᱟᱜ ᱡᱚᱠᱷᱮᱡ ᱜᱟᱹᱰᱤ ᱠᱚᱨᱮ ᱠᱚ ᱴᱷᱮᱞᱟᱣ ᱫᱮᱡ ᱠᱚᱣᱟ, ᱚᱱᱟ ᱠᱚ ᱛᱤᱨᱮ ᱧᱮᱞᱮᱫ ᱠᱟᱱ ᱛᱟᱦᱮᱱᱟ, ᱩᱱᱤ ᱫᱚ ᱟᱹᱰᱤ ᱛᱮᱫ ᱟᱹᱰᱤ ᱨᱟᱜᱟᱭ᱾ ᱮᱠᱟᱞᱮ ᱩᱱ ᱡᱚᱠᱷᱚᱱ ᱤᱧ ᱧᱮᱞᱮ ᱠᱟᱱ ᱛᱟᱦᱮᱱᱟ, ᱟᱫᱚ ᱤᱧ ᱫᱚ ᱩᱱᱟᱹᱜ ᱫᱚ ᱵᱷᱤᱛᱨᱤ ᱠᱷᱚᱱ ᱫᱚ ᱵᱟᱝ ᱛᱟᱦᱮᱸ ᱠᱟᱱ ᱛᱤᱧᱟᱹ, ᱵᱟᱹᱧ ᱟᱹᱭᱠᱟᱹᱣᱟ ᱵᱚᱞᱮ ᱤᱧ ᱫᱚ ᱩᱱᱠᱩ ᱧᱮᱞᱛᱮ ᱨᱟᱨᱟᱜ ᱦᱩᱭᱩᱜᱼᱟ᱾ ᱟᱨ ᱱᱩᱭ ᱦᱚᱲ ᱪᱮᱫᱟᱜ ᱮ ᱨᱟᱜ ᱮᱫᱟ? ᱩᱱᱠᱩ ᱠᱚ ᱫᱩᱠᱩᱜ ᱠᱟᱱᱟ, ᱫᱩᱠᱩᱜ ᱠᱟᱱᱟ ᱠᱚ, ᱥᱮ ᱩᱱᱠᱩᱣᱟᱜ ᱫᱚᱥᱟ ᱱᱚᱝᱠᱟ ᱦᱩᱭᱩᱜ ᱠᱟᱱᱟ, ᱚᱱᱠᱟ ᱦᱩᱭᱩᱜ ᱠᱟᱱᱟ, ᱪᱮᱫᱟᱜ ᱱᱩᱭ ᱫᱚ ᱵᱚᱞᱮ? ᱢᱮᱱᱠᱷᱟᱱ ᱱᱚᱣᱟᱧ ᱵᱟᱰᱟᱭ ᱠᱮᱫᱟ, ᱵᱟᱝ, ᱤᱥᱚᱨᱟᱜ ᱥᱟᱱᱟ ᱡᱚᱝ ᱚᱱᱟ ᱩᱱᱤ ᱡᱩᱫᱟᱹ ᱜᱮ ᱛᱟᱦᱮᱸ ᱠᱟᱱᱟ, ᱡᱮ ᱩᱱᱤ ᱤᱥᱚᱨ ᱚᱱᱠᱟᱭ ᱞᱟᱲ ᱪᱟᱲᱮ, ᱡᱮᱢᱚᱱ ᱟᱵᱚ ᱡᱚᱛᱚ ᱠᱚ ᱩᱱᱠᱩ ᱞᱟᱹᱜᱤᱫ ᱚᱠᱚᱭ ᱵᱚᱱ ᱵᱟᱧᱪᱟᱣ ᱠᱟᱱ, ᱥᱮ ᱢᱤᱫᱴᱮᱱ ᱟᱵᱚᱨᱮ ᱚᱠᱟᱴᱟᱜ ᱤᱥᱚᱨ ᱫᱩᱞᱟᱹᱲ ᱵᱚᱱ ᱵᱟᱰᱟᱭ ᱠᱟᱜ, ᱚᱱᱠᱟ ᱜᱮ ᱡᱮᱢᱚᱱ ᱩᱱᱠᱩ ᱦᱚᱲ ᱦᱚᱸᱠᱚ ᱵᱟᱰᱟᱭ, ᱚᱠᱟᱴᱟᱜ ᱢᱩᱥᱠᱤᱞᱟᱜ ᱫᱚᱥᱟ ᱨᱮ ᱢᱮᱱᱟᱜ ᱠᱚ, ᱚᱱᱟ ᱠᱷᱚᱱ ᱡᱮᱢᱚᱱ ᱠᱚ ᱩᱰᱩᱠᱚᱜ, ᱚᱱᱟ ᱥᱟᱱᱟ ᱡᱚᱝ ᱛᱟᱦᱮᱸ ᱠᱟᱱ ᱛᱟᱭᱟ᱾ ᱟᱫᱚ ᱱᱤᱭᱟᱹ ᱜᱮ ᱛᱤᱦᱤᱧ ᱦᱩᱰᱤᱧ ᱠᱟᱛᱷᱟ ᱛᱮᱧ ᱩᱥᱠᱩᱨ ᱵᱚᱱᱟ, ᱟᱵᱚ ᱡᱚᱛᱚ ᱠᱚ ᱛᱤᱱᱟᱹᱜ ᱵᱚᱱ ᱡᱟᱨᱣᱟ ᱟᱠᱟᱱ, ᱡᱮᱢᱚᱱ ᱚᱱᱟ ᱵᱚᱱ ᱫᱤᱥᱟᱹ ᱫᱚᱦᱚᱭ ᱡᱮ ᱟᱵᱚᱨᱮᱱ ᱦᱚᱲ ᱦᱚᱯᱚᱱ ᱠᱚ ᱚᱠᱟ ᱞᱮᱠᱟ ᱛᱮᱠᱚ ᱵᱟᱧᱪᱟᱣ, ᱚᱱᱟ ᱵᱚᱱ ᱫᱤᱥᱟᱹᱭᱟ᱾ ᱟᱫᱚ ᱩᱱᱤᱭ ᱢᱮᱱᱮᱫ ᱛᱟᱦᱮᱱᱟ, ᱵᱟᱧᱪᱟᱣ ᱫᱚ ᱤᱧ ᱧᱮᱞ ᱠᱟᱫᱟ ᱤᱧᱟᱹᱜ ᱞᱟᱭᱤᱯᱷ ᱨᱮ, ᱚᱠᱟ ᱞᱮᱠᱟᱛᱤᱧ ᱵᱟᱧᱪᱟᱣ ᱮᱱᱟ, ᱤᱥᱚᱨᱟᱜ ᱠᱟᱛᱷᱟ ᱦᱚᱛᱮ ᱛᱮ᱾ ᱚᱱᱟᱛᱮ ᱥᱟᱱᱟᱭᱮᱫᱤᱧᱟ ᱤᱧᱟᱹᱜ ᱮᱠᱥᱯᱤᱨᱤᱭᱮᱱᱥ ᱚᱠᱟᱴᱟᱜ ᱠᱟᱱ, ᱤᱥᱚᱨᱟᱜ ᱠᱟᱛᱷᱟ ᱦᱚᱛᱮ ᱛᱮᱧ ᱵᱟᱧᱪᱟᱣ ᱠᱟᱱ, ᱤᱥᱚᱨ ᱵᱟᱵᱟ ᱦᱚᱛᱮ ᱛᱮᱧ ᱵᱟᱧᱪᱟᱣ ᱠᱟᱱ, ᱡᱮᱢᱚᱱ ᱚᱱᱠᱟ ᱜᱮ ᱮᱴᱟᱜ ᱦᱚᱲ ᱦᱚᱸᱠᱚ ᱵᱟᱧᱪᱟᱣ ᱫᱟᱲᱮᱭᱟᱜ᱾ ᱩᱱᱤᱭᱟᱜ ᱱᱚᱣᱟ ᱫᱚ ᱥᱟᱱᱟ ᱡᱚᱝ ᱛᱟᱦᱮᱸ ᱠᱟᱱᱟ᱾ ᱮᱱᱛᱮ ᱮᱴᱟᱜ ᱞᱮᱠᱟᱱᱟᱜ ᱮᱠᱥᱯᱤᱨᱤᱭᱮᱱᱥ ᱫᱚ ᱮᱴᱟᱜ ᱦᱚᱲ ᱞᱮᱠᱟ ᱛᱮᱫᱚ ᱚᱠᱟ ᱞᱮᱠᱟᱢ ᱵᱟᱧᱪᱟᱣᱮᱭᱟ? ᱟᱢᱟᱜ ᱠᱷᱩᱫ ᱨᱮᱱᱟᱜ ᱮᱠᱥᱯᱤᱨᱤᱭᱮᱱᱥ ᱞᱮᱠᱟᱛᱮ ᱟᱢ ᱫᱚ ᱢᱤᱫᱴᱮᱱ ᱦᱚᱲᱮᱢ ᱵᱟᱧᱪᱟᱣ ᱫᱟᱲᱮ ᱠᱮᱭᱟ᱾ ᱟᱫᱚ ᱩᱱᱤᱭᱟᱜ ᱫᱚ ᱱᱚᱣᱟ ᱥᱟᱱᱟ ᱡᱚᱝ ᱛᱟᱦᱮᱸ ᱠᱟᱱ ᱛᱟᱭᱟ, ᱡᱮᱢᱚᱱ ᱤᱧ ᱚᱠᱟ ᱞᱮᱠᱟ ᱤᱥᱚᱨᱟᱜ ᱠᱟᱛᱷᱟᱭ ᱡᱚᱴᱮᱫ ᱠᱤᱫᱤᱧ ᱟᱨ ᱢᱤᱫᱴᱮᱱ ᱚᱱᱠᱟᱱᱟᱜ ᱤᱥᱚᱨ ᱵᱟᱵᱟᱧ ᱵᱟᱰᱟᱭ ᱠᱮᱫᱮ ᱛᱮ ᱱᱤᱛᱚᱜ ᱩᱱᱠᱩ ᱞᱟᱹᱜᱤᱫ ᱫᱟᱭᱟ ᱠᱚ ᱨᱟᱠᱟᱵ ᱟᱹᱧ ᱠᱟᱱᱟ, ᱥᱮ ᱟᱹᱰᱤ ᱟᱭᱢᱟ ᱵᱷᱟᱹᱜᱤ ᱠᱟᱛᱷᱟᱧ ᱦᱩᱫᱤᱥ ᱫᱟᱲᱮᱭᱟᱜ ᱠᱟᱱᱟ᱾ ᱚᱱᱠᱟ ᱞᱮᱠᱟ ᱜᱮ ᱢᱤᱫ ᱦᱚᱲ ᱛᱮᱦᱮᱧ ᱡᱮᱢᱚᱱ ᱤᱥᱚᱨᱟᱜ ᱠᱟᱛᱷᱟ ᱛᱮᱵᱚᱱ ᱩᱥᱠᱩᱨ ᱠᱚ, ᱥᱮ ᱟᱵᱚ ᱦᱚᱸᱵᱚᱱ ᱵᱟᱧᱪᱟᱣ, ᱟᱨ ᱟᱵᱚᱨᱮᱱ ᱦᱚᱲ ᱠᱚ ᱢᱤᱫ ᱫᱤᱱ ᱟᱵᱚ ᱱᱩᱠᱩ ᱢᱚᱡᱽ ᱫᱚᱥᱟ ᱨᱮᱵᱚᱱ ᱧᱮᱞ ᱫᱟᱲᱮᱭᱟᱠᱚ᱾ ᱟᱹᱰᱤ ᱟᱭᱢᱟ ᱟᱹᱛᱩ ᱰᱤᱦᱟᱹᱛ ᱪᱟᱞᱟᱜ ᱡᱚᱠᱷᱮᱡ ᱛᱤᱨᱞᱟᱹᱧ ᱧᱮᱞ ᱠᱚᱣᱟ, ᱮᱠᱫᱚᱢ ᱩᱱᱤ ᱫᱚ ᱵᱷᱤᱛᱨᱤ ᱠᱷᱚᱱ ᱚᱠᱟ ᱞᱮᱠᱟ ᱪᱚᱭ ᱟᱹᱭᱠᱟᱹᱣᱟ᱾ ᱩᱱᱤᱭᱟᱜ ᱵᱚᱞᱮ ᱵᱟᱹᱧ ᱮᱠᱥᱯᱞᱮᱱ ᱫᱟᱲᱮᱭᱟᱜ ᱠᱟᱱᱟ, ᱚᱱᱠᱟᱱᱟᱜ ᱡᱤᱱᱤᱥ ᱠᱚᱧ ᱧᱮᱞ ᱠᱟᱫᱟ᱾ ᱟᱫᱚ ᱤᱱᱟᱹᱜᱤᱧ ᱢᱮᱱᱟ, ᱛᱮᱦᱮᱧ ᱟᱯᱮ ᱡᱚᱛᱚ ᱠᱚᱯᱮ ᱡᱟᱨᱣᱟ ᱟᱠᱟᱱᱟ, ᱢᱟ ᱟᱹᱰᱤ ᱡᱚᱦᱟᱨ᱾ ᱟᱨ ᱵᱟᱥ ᱡᱮᱢᱚᱱ ᱱᱚᱣᱟ ᱵᱚᱱ ᱫᱤᱥᱟᱹᱭ ᱢᱟ, ᱡᱮᱢᱚᱱ ᱟᱵᱚᱨᱮᱱ ᱦᱚᱲ ᱞᱟᱹᱜᱤᱫ ᱚᱠᱟ ᱞᱮᱠᱟ ᱦᱩᱭ ᱫᱟᱲᱮᱭᱟᱜ, ᱡᱮᱢᱚᱱ ᱵᱚᱱ ᱪᱮᱠᱟᱭ᱾ ᱠᱚᱭ ᱡᱚᱝ ᱵᱚᱱ ᱮᱦᱚᱵ ᱟᱠᱟᱫᱟ, ᱟᱹᱰᱤ ᱢᱚᱡᱽ, ᱱᱚᱣᱟ ᱠᱚᱭ ᱡᱚᱝ ᱨᱮ ᱠᱚᱱᱴᱤᱱᱤᱭᱩ ᱵᱚᱱ ᱛᱟᱦᱮᱱ ᱢᱟ᱾ ᱟᱨ ᱢᱤᱫ ᱫᱤᱱ ᱡᱟᱹᱨᱩᱲ ᱜᱮ ᱱᱚᱣᱟ ᱡᱚ ᱫᱚᱵᱚᱱ ᱧᱮᱞᱟ᱾ ᱢᱤᱫ ᱫᱤᱱ ᱩᱱᱤ ᱢᱚᱛᱚᱣᱟᱜ ᱫᱚᱨᱥᱚᱱ ᱛᱟᱦᱮᱸ ᱠᱟᱱᱟ, ᱢᱮᱱᱠᱷᱟᱱ ᱛᱮᱦᱮᱧ ᱱᱩᱱᱟᱹᱜ ᱦᱚᱲ ᱵᱚᱱ ᱡᱚᱲᱟᱣ ᱟᱠᱟᱱᱟ, ᱚᱱᱟ ᱡᱚᱛᱚ ᱦᱚᱲ ᱡᱮᱢᱚᱱ ᱱᱚᱣᱟ ᱫᱚᱨᱥᱚᱱ ᱨᱮᱵᱚᱱ ᱢᱤᱞᱟᱹᱜ᱾ ᱟᱞᱮ ᱞᱟᱹᱜᱤᱫ ᱫᱚ ᱱᱚᱣᱟ ᱜᱮ ᱟᱹᱰᱤ ᱛᱮᱫ ᱟᱹᱰᱤ ᱢᱟᱨᱟᱝ ᱫᱟᱲᱮ ᱞᱮ ᱟᱴᱠᱟᱨᱟ, ᱡᱮ ᱚᱱᱟ ᱫᱚᱨᱥᱚᱱ ᱛᱤᱨᱮ ᱟᱯᱮ ᱡᱚᱛᱚ ᱠᱚᱯᱮ ᱥᱟᱵ ᱩᱨᱤᱡᱟ ᱟᱨ ᱢᱤᱫ ᱛᱮ ᱚᱱᱠᱟ ᱵᱚᱱ ᱠᱟᱹᱢᱤᱭᱟ᱾ ᱛᱤᱱᱨᱮ ᱚᱱᱟ ᱩᱱᱤ ᱨᱚᱲ ᱞᱮᱫ, ᱚᱱᱟ ᱧᱮᱞ ᱟᱠᱟᱱ, ᱟᱞᱮᱭᱟᱜ ᱢᱮᱫ ᱛᱮᱞᱮ ᱧᱮᱞᱟ, ᱚᱱᱟᱜᱮ ᱟᱞᱮ ᱞᱟᱹᱜᱤᱫ ᱫᱟᱲᱮ ᱫᱚ, ᱟᱵᱚ ᱥᱟᱱᱟᱢ ᱠᱚ ᱞᱟᱹᱜᱤᱫ ᱫᱟᱲᱮ ᱫᱚ᱾ ᱟᱫᱚ ᱵᱟᱥ ᱤᱱᱟᱹᱜᱤᱧ ᱩᱥᱠᱩᱨ ᱵᱚᱱᱟ, ᱡᱮᱢᱚᱱ ᱚᱱᱠᱟ ᱞᱮᱠᱟ ᱵᱚᱱ ᱪᱤᱠᱟᱭ᱾ ᱟᱨ ᱱᱤᱭᱟᱹ ᱦᱩᱰᱤᱧ ᱠᱟᱛᱷᱟ ᱨᱚᱲ ᱛᱮᱜᱮᱧ ᱢᱩᱪᱟᱹᱫ ᱮᱫᱟ᱾ ᱟᱹᱰᱤ ᱛᱮ ᱟᱹᱰᱤ ᱡᱚᱦᱟᱨ ᱱᱚᱣᱟ ᱥᱚᱢᱚᱭ ᱞᱟᱹᱜᱤᱫ᱾ ᱟᱹᱰᱤ ᱥᱟᱨᱦᱟᱣ ᱯᱟᱥᱴᱚᱨ ᱜᱚᱜᱚ, ᱥᱟᱹᱨᱤᱜᱮ ᱩᱱᱤᱭᱟᱜ ᱡᱤᱭᱚᱱ, ᱩᱱᱤᱭᱟᱜ ᱠᱟᱛᱷᱟ ᱟᱢ ᱫᱤᱥᱟᱹ ᱦᱚᱪᱚ ᱠᱮᱫ ᱞᱮᱭᱟ ᱟᱨᱮᱢ ᱩᱥᱠᱩᱨ ᱠᱮᱫ ᱞᱮᱭᱟ᱾ ᱥᱟᱹᱨᱤᱜᱮ ᱩᱱᱤᱭᱟᱜ ᱡᱤᱭᱚᱱ ᱵᱷᱤᱛᱨᱤ ᱵᱟᱦᱨᱮ ᱡᱚᱛᱚ ᱢᱤᱫ ᱞᱮᱠᱟ ᱜᱮ ᱛᱟᱦᱮᱸ ᱠᱟᱱ ᱛᱟᱭᱟ᱾ ᱟᱨ ᱥᱟᱹᱨᱤᱜᱮ ᱩᱱᱤ ᱫᱚ ᱤᱥᱚᱨ ᱨᱮᱱ ᱜᱩᱛᱤ ᱛᱟᱦᱮᱸ ᱠᱟᱱᱟ᱾ ᱟᱨ ᱚᱱᱟ ᱤᱭᱟᱹᱛᱮ ᱤᱧ ᱥᱟᱨᱦᱟᱣ ᱮᱫᱮ ᱠᱟᱱᱟ, ᱟᱨ ᱥᱟᱨᱦᱟᱣ ᱮᱫᱮ ᱠᱟᱹᱱᱟᱹᱧ ᱤᱥᱚᱨ ᱵᱟᱵᱟ ᱮᱱᱛᱮᱫ, ᱟᱨ ᱱᱚᱝᱠᱟᱱᱟᱜ ᱡᱤᱭᱚᱱ ᱦᱚᱛᱮᱛᱮ ᱟᱵᱚᱭ ᱩᱥᱠᱩᱨ ᱠᱮᱫ ᱵᱚᱱᱟ᱾ ᱟᱨ ᱟᱨ ᱱᱚᱣᱟ ᱚᱠᱛᱮ ᱨᱮ ᱯᱟᱥᱴᱚᱨ ᱜᱚᱜᱚ ᱢᱤᱥᱮᱥ ᱩᱨᱢᱤᱞᱟ ᱫᱚ ᱱᱤᱛᱚᱜ ᱱᱚᱣᱟ ᱚᱠᱛᱮ ᱨᱮ MSc counselling ᱞᱟᱹᱜᱤᱫ ᱵᱮᱝᱜᱟᱞᱳᱨ ᱨᱮ ᱛᱟᱦᱮᱱ ᱠᱟᱱᱟ ᱟᱨ 3-4 ᱢᱟᱹᱦᱱᱟᱹ ᱜᱮ ᱥᱟᱨᱮᱡ ᱠᱟᱱ ᱛᱟᱭᱟ᱾ ᱟᱨ ᱚᱱᱟᱛᱮ ᱠᱚᱭ ᱡᱚᱝ ᱨᱮᱵᱚᱱ ᱫᱤᱥᱟᱹᱭᱮᱭᱟ, ᱥᱮᱯᱮᱧ ᱨᱟᱠᱟᱵᱮᱭᱟ ᱵᱚᱱ, ᱥᱚᱸᱜᱮ ᱛᱮ ᱜᱤᱫᱽᱨᱟᱹ ᱠᱤᱱ ᱦᱮᱱᱟᱜ ᱠᱤᱱᱟᱹ᱾ ᱟᱨ ᱚᱱᱟ ᱤᱭᱟᱹᱛᱮ ᱡᱟᱣᱜᱮ ᱠᱚᱭ ᱡᱚᱝ ᱨᱮᱵᱚᱱ ᱫᱤᱥᱟᱹ ᱠᱚᱣᱟ, ᱡᱮᱢᱚᱱ ᱩᱱᱠᱩᱣᱟᱜ ᱡᱤᱭᱚᱱ ᱦᱚᱛᱮ ᱛᱮ ᱟᱵᱚ ᱥᱮᱣᱟ ᱨᱮ ᱟᱨ ᱟᱵᱚ ᱦᱚᱲ ᱠᱚ ᱞᱟᱹᱜᱤᱫ ᱟᱹᱰᱤ ᱩᱥᱠᱩᱨ ᱵᱚᱱ ᱧᱟᱢ ᱫᱟᱲᱮᱭᱟᱜᱼᱟ᱾ ᱟᱨ ᱱᱚᱣᱟ ᱚᱠᱛᱮ ᱨᱮ ᱱᱤᱛᱚᱜ ᱞᱟᱦᱟ ᱥᱮᱫ ᱟᱨᱵᱚᱱ ᱪᱟᱞᱟᱜᱼᱟ ᱟᱨ ᱟᱵᱚ ᱛᱟᱞᱟᱨᱮ ᱦᱮᱱᱟᱭᱟ ᱵᱤᱥᱚᱯ ᱡᱳᱥᱮᱯ ᱥᱚᱨᱮᱱ, ᱚᱠᱚᱭ ᱫᱚ ᱯᱟᱥᱴᱚᱨ ᱡᱚᱱ ᱥᱚᱨᱮᱱ ᱨᱮᱱ ᱵᱚᱭᱦᱟ ᱠᱟᱱᱟᱭ᱾ ᱟᱨ ᱱᱮᱯᱟᱞ ᱢᱟᱱᱰᱮᱨ NLC church ᱮ ᱥᱟᱢᱵᱲᱟᱣᱮᱫ ᱠᱟᱱ, ᱩᱱᱤ ᱦᱚᱛᱮ ᱛᱮ ᱢᱤᱫ ᱵᱟᱨ ᱠᱟᱛᱷᱟ ᱠᱚᱵᱚᱱ ᱟᱸᱡᱚᱢᱟ ᱯᱟᱥᱴᱚᱨ ᱡᱚᱱ ᱵᱟᱵᱚᱫ ᱛᱮ᱾ ᱡᱚᱛᱚ ᱠᱚ ᱡᱚᱦᱟᱨ᱾ ᱥᱟᱹᱨᱤᱜᱮ ᱤᱥᱚᱨᱮ ᱥᱟᱨᱦᱟᱣ ᱠᱚᱢᱟ, ᱱᱚᱣᱟ ᱥᱚᱢᱚᱭ ᱯᱮ ᱚᱨᱜᱟᱱᱟᱭᱤᱡᱽ ᱠᱟᱫᱟ᱾ ᱚᱨᱜᱟᱱᱟᱭᱡᱟᱨ ᱠᱚ ᱟᱹᱰᱤ ᱡᱚᱦᱟᱨ, ᱱᱚᱣᱟ ᱦᱳᱯ ᱯᱷᱚᱨ ᱥᱟᱱᱛᱟᱞ ᱪᱮᱱᱮᱞ ᱨᱮᱱ᱾ ᱥᱟᱹᱨᱤᱜᱮ ᱛᱮᱦᱮᱧ ᱡᱚᱱ ᱫᱟ ᱟᱵᱚ ᱠᱚ ᱛᱟᱞᱟᱨᱮ ᱵᱟᱹᱱᱩᱭᱟ, ᱤᱥᱚᱨᱟᱜ ᱦᱚᱵᱚᱨ ᱨᱮ ᱪᱟᱞᱟᱣᱱᱟ᱾ ᱱᱤᱭᱟᱹ ᱢᱤᱫ ᱵᱟᱨ ᱠᱟᱛᱷᱟᱧ ᱫᱤᱥᱟᱹᱭᱟ᱾ ᱥᱟᱹᱨᱤᱜᱮ ᱛᱤᱨᱮ ᱩᱱᱤ ᱫᱚ ᱠᱟᱹᱴᱤᱡ ᱮ ᱛᱟᱦᱮᱸ ᱠᱟᱱᱟ, ᱫᱩᱢᱠᱟᱭ, ᱱᱚᱸᱰᱮ ᱠᱷᱚᱡ ᱠᱟᱭᱨᱟᱵᱟᱱᱤ ᱥᱟᱱᱛᱟᱞ ᱦᱟᱭ ᱥᱠᱩᱞ ᱥᱮ ᱢᱤᱥᱚᱱ ᱥᱠᱩᱞ ᱨᱮ ᱯᱟᱲᱦᱟᱣ ᱮᱦᱚᱵ ᱠᱮᱫᱟ᱾ ᱟᱨ ᱤᱧ ᱫᱚ ᱱᱮᱯᱟᱞ ᱨᱮᱜᱤᱧ ᱛᱟᱦᱮᱸᱭᱮᱱᱟ᱾ ᱩᱱᱤ ᱞᱟᱛᱟᱨ ᱨᱮᱱ ᱥᱚᱛᱚᱜ ᱤᱡ ᱠᱟᱱ ᱛᱮᱧ, ᱟᱹᱰᱤ ᱫᱷᱟᱣ ᱫᱚ ᱤᱧ ᱫᱚ ᱟᱹᱰᱤ ᱡᱩᱫᱟᱹᱧ ᱟᱹᱭᱠᱟᱹᱣ ᱛᱟᱦᱮᱸᱫ᱾ ᱩᱱᱤ ᱠᱚ ᱤᱫᱤ ᱟᱹᱜᱩᱭᱮᱭᱟ, ᱟᱹᱰᱤ ᱢᱚᱡᱽ ᱢᱚᱡᱽ ᱠᱤᱪᱨᱤᱡ ᱠᱚ ᱦᱟᱛᱟᱣ ᱟᱭᱟ᱾ ᱜᱚ ᱵᱟᱵᱟ ᱫᱚ ᱟᱹᱰᱤ ᱟᱸᱴ ᱠᱤᱱ ᱫᱩᱞᱟᱹᱲ ᱤᱫᱤ ᱛᱟᱦᱮᱸᱫ᱾ ᱮᱱᱛᱮᱫ ᱞᱟᱹᱴᱩ ᱩᱛᱟᱹᱨᱤᱡ ᱵᱚᱭᱦᱟ ᱛᱤᱨᱮ ᱠᱟᱹᱴᱤᱡ ᱨᱮᱜᱮ ᱵᱮᱸᱰᱟᱢᱮᱱ ᱛᱟᱞᱮᱭᱟ᱾ ᱩᱱᱤ ᱠᱟᱨᱚᱱ ᱛᱮᱞᱮ ᱟᱞᱮ ᱫᱚ ᱤᱥᱚᱨ ᱞᱮ ᱩᱨᱩᱢ ᱠᱮᱫᱮᱭᱟ᱾ ᱤᱱᱟᱹ ᱛᱟᱭᱚᱢ ᱡᱚᱱ ᱫᱟᱭ ᱦᱩᱭᱱᱟ᱾ ᱟᱨ ᱠᱚᱲᱟ ᱜᱤᱫᱽᱨᱟᱹ ᱨᱮ ᱡᱚᱱ ᱫᱟᱭ ᱦᱩᱭᱮᱱ ᱠᱷᱟᱡ ᱫᱚ ᱥᱟᱹᱨᱤᱜᱮ ᱟᱹᱰᱤ ᱟᱸᱴ ᱠᱤᱱ ᱫᱩᱞᱟᱹᱲ ᱤᱫᱤ ᱛᱟᱦᱮᱸ ᱠᱟᱱᱟ᱾ ᱟᱨ ᱮᱱᱤ ᱦᱟᱣ ᱪᱮᱫ ᱞᱮᱠᱟᱛᱮ ᱩᱱᱤ ᱫᱚ ᱯᱟᱲᱦᱟᱣ ᱦᱚᱪᱚᱭ, ᱜᱚ ᱵᱟᱵᱟ ᱠᱤᱱ ᱯᱚᱱᱛᱷᱟ ᱠᱮᱫᱟ, ᱥᱮ ᱫᱤᱫᱤ ᱛᱟᱦᱮᱸ ᱠᱟᱱᱟ, ᱩᱱᱠᱤᱱ ᱞᱟᱹᱴᱩ ᱠᱤᱱ ᱵᱚᱭᱦᱟ, ᱪᱮᱫ ᱞᱮᱠᱟᱛᱮ ᱯᱟᱲᱦᱟᱣ ᱦᱚᱪᱚ ᱠᱤᱱ ᱟᱨ ᱠᱷᱨᱤᱥᱪᱟᱱ ᱮᱱᱵᱷᱟᱭᱨᱚᱱᱢᱮᱱᱴ ᱠᱤᱱ ᱧᱟᱢ᱾ ᱚᱱᱟ ᱠᱷᱨᱤᱥᱪᱟᱱ ᱮᱱᱵᱷᱟᱭᱨᱚᱱᱢᱮᱱᱴ ᱚᱠᱟᱴᱟᱜ ᱦᱩᱭᱩᱜ ᱡᱟᱹᱨᱩᱲ ᱠᱟᱱ, ᱡᱮᱢᱚᱱ ᱚᱱᱟ ᱫᱚ ᱟᱞᱮᱭᱟᱜ ᱜᱷᱟᱨᱚᱸᱡᱽ ᱨᱮ ᱞᱟᱦᱟ ᱤᱫᱤ᱾ ᱵᱟᱹᱧ ᱵᱩᱡᱷᱟᱹᱣ ᱛᱟᱦᱮᱸᱫ ᱜᱚ ᱵᱟᱵᱟ ᱪᱮᱫᱟᱜ ᱩᱱᱠᱤᱱ ᱫᱚ ᱤᱱᱟᱹᱜ ᱥᱟᱺᱜᱤᱧ ᱠᱤᱱ ᱯᱟᱲᱦᱟᱣ ᱠᱤᱱ ᱤᱫᱤ ᱟᱠᱟᱫᱮᱭᱟ, ᱤᱫᱤ ᱟᱠᱟᱫ ᱠᱤᱱᱟ ᱩᱱᱠᱤᱱ ᱫᱚ᱾ ᱮᱱᱛᱮᱫ ᱟᱞᱮ ᱢᱟ ᱛᱤᱨᱞᱮ ᱤᱥᱟᱹᱭᱮᱱᱟ, ᱤᱧ ᱨᱮᱱ ᱜᱚ ᱵᱟᱵᱟ ᱫᱚ ᱚᱲᱟᱜ ᱠᱷᱚᱱ ᱠᱚ ᱚᱰᱚᱠ ᱠᱮᱫ ᱠᱤᱱᱟᱹ, ᱞᱟᱜᱟ ᱚᱰᱚᱠ ᱠᱮᱫ ᱠᱤᱱᱟᱹ ᱠᱚ᱾ ᱟᱹᱰᱤ ᱞᱮᱠᱟᱱᱟᱜ ᱠᱚᱪᱞᱚᱱ ᱥᱟᱦᱟᱣ ᱦᱩᱭᱮᱱ ᱛᱟᱹᱠᱤᱱᱟ᱾ ᱩᱱᱠᱤᱱᱟᱜ ᱟᱨ ᱥᱟᱱᱟ ᱛᱟᱦᱮᱸ ᱠᱟᱱᱟ, ᱠᱚᱭᱡᱚᱝ ᱛᱟᱦᱮᱸ ᱠᱟᱱᱟ, ᱡᱮᱢᱚᱱ ᱤᱧ ᱚᱠᱟᱴᱟᱜ ᱚᱵᱚᱥᱛᱷᱟ ᱨᱮ ᱥᱮᱴᱮᱨ ᱠᱟᱱ, ᱡᱮᱢᱚᱱ ᱚᱱᱟ ᱠᱚ ᱚᱵᱚᱥᱛᱷᱟ ᱨᱮᱫᱚ ᱤᱧ ᱨᱮᱱ ᱜᱤᱫᱽᱨᱟᱹ ᱠᱚ ᱟᱞᱚ ᱠᱚ ᱧᱮᱞ᱾ ᱟᱨ ᱤᱥᱚᱨ ᱵᱟᱵᱟ ᱤᱧ ᱵᱟᱰᱟᱭ ᱠᱟᱫᱮ ᱠᱷᱟᱱ, ᱡᱮᱢᱚᱱ ᱤᱧ ᱨᱮᱱ ᱜᱤᱫᱽᱨᱟᱹ ᱠᱚ ᱟᱨ ᱵᱟᱹᱲᱛᱤ ᱠᱚ ᱵᱟᱰᱟᱭ ᱫᱟᱲᱮᱭᱟᱭ᱾ ᱚᱱᱟ ᱤᱭᱟᱹᱛᱮ ᱩᱱᱤ ᱫᱚ ᱢᱤᱫᱴᱮᱡ ᱢᱟᱹᱥᱤ ᱤᱱᱵᱷᱟᱭᱨᱚᱱᱢᱮᱱᱴ ᱥᱮ ᱢᱟᱹᱥᱤ ᱦᱤᱨᱞᱟᱹ ᱨᱮᱠᱤᱱ ᱦᱟᱨᱟᱜ᱾ ᱚᱱᱟ ᱤᱭᱟᱹᱛᱮ ᱫᱩᱢᱠᱟ ᱯᱟᱲᱦᱟᱣ ᱠᱩᱞ ᱠᱮᱫ ᱠᱤᱱᱟ ᱠᱟᱭᱨᱟᱵᱚᱱᱤ ᱢᱟᱦᱟᱨᱩ᱾ ᱟᱨ ᱟᱹᱰᱤ ᱟᱸᱴ ᱠᱤᱱ ᱫᱩᱞᱟᱹᱲᱮᱫ ᱠᱤᱱ ᱛᱟᱦᱮᱱᱟ ᱩᱱᱠᱤᱱ ᱫᱚ᱾ ᱛᱮ ᱞᱟᱹᱴᱩ ᱵᱚᱭᱦᱟ ᱠᱤᱱ ᱛᱟᱦᱮᱸ ᱠᱟᱱᱟ, ᱞᱟᱹᱴᱩ ᱵᱟᱱᱟᱨ, ᱢᱤᱫᱴᱮᱡ ᱠᱩᱲᱤ ᱛᱟᱦᱮᱸ ᱠᱟᱱᱟ, ᱩᱱᱤ ᱦᱚᱸ ᱵᱮᱱᱟᱣ ᱮᱱᱟ, ᱟᱨ ᱢᱤᱫᱴᱮᱡ ᱠᱚᱲᱟᱭ ᱛᱟᱦᱮᱸ ᱠᱟᱱᱟ, ᱩᱱᱤ ᱦᱚᱸ ᱵᱮᱱᱟᱣ ᱮᱱᱟ᱾ ᱚᱱᱟ ᱤᱭᱟᱹᱛᱮ ᱩᱱᱠᱤᱱ ᱫᱚ ᱞᱟᱹᱴᱩ ᱡᱟᱭᱜᱟ ᱨᱮ, ᱞᱟᱹᱴᱩ ᱵᱚᱭᱦᱟ ᱢᱮᱱ ᱠᱟᱛᱮ ᱠᱤᱱ ᱧᱩᱢᱩᱜ ᱠᱟᱱ ᱛᱟᱦᱮᱸᱱᱟ ᱜᱷᱟᱨᱚᱸᱡᱽ ᱨᱮ ᱛᱟᱭᱚᱢ ᱫᱚ᱾ ᱥᱟᱹᱨᱤᱜᱮ ᱛᱤᱨᱮ ᱯᱟᱲᱦᱟᱣ ᱤᱫᱤᱭᱮᱱᱟ, ᱦᱤᱡᱩᱜ ᱪᱟᱞᱟᱜ ᱠᱟᱱ ᱛᱟᱦᱮᱱᱟᱭ, ᱡᱟᱣᱜᱮ ᱟᱞᱮ ᱟᱹᱰᱤ ᱢᱚᱡᱽ ᱞᱮ ᱛᱟᱦᱮᱸ ᱠᱟᱱᱟ, ᱛᱤᱥ ᱦᱚᱸ ᱟᱹᱰᱤ ᱵᱚᱭᱦᱟ ᱫᱩᱞᱟᱹᱲ ᱫᱩᱯᱩᱞᱟᱹᱲ, ᱟᱨ ᱡᱟᱣᱜᱮ ᱦᱤᱡᱩᱜ ᱠᱟᱱ ᱛᱟᱦᱮᱸ, ᱜᱟᱛᱮᱜ ᱠᱟᱱ ᱛᱟᱦᱮᱸ ᱞᱤᱧ, ᱥᱚᱸᱜᱮ ᱛᱮᱞᱤᱧ ᱫᱟᱬᱟᱱ ᱠᱟᱱ ᱛᱟᱦᱮᱱᱟ᱾ ᱡᱟᱦᱟᱸ ᱛᱤᱱᱟᱹᱜ ᱩᱱᱤ ᱵᱚᱭᱦᱟᱧ ᱛᱟᱦᱮᱸ ᱠᱟᱱᱟ, ᱢᱮᱱᱠᱷᱟᱱ ᱡᱟᱣᱜᱮ ᱡᱟᱦᱟᱸ ᱛᱮ ᱪᱟᱞᱟᱜ ᱫᱚ ᱥᱚᱸᱜᱮ ᱛᱮ ᱟᱥᱮᱱ ᱵᱟᱲᱟᱭᱤᱧᱟᱹ, ᱥᱚᱸᱜᱮ ᱛᱮᱞᱤᱧ ᱪᱟᱞᱟᱜ ᱦᱤᱡᱩᱜᱼᱟ, ᱟᱨ ᱥᱮ ᱜᱤᱛᱤᱡ ᱫᱩᱲᱩᱵ ᱦᱚᱸ ᱥᱚᱸᱜᱮ ᱛᱮᱜᱮ᱾ ᱢᱮᱴᱨᱤᱠ ᱯᱟᱥ ᱛᱟᱭᱚᱢ ᱛᱤᱨᱮ ᱩᱱᱤ ᱫᱚ ᱨᱟᱸᱪᱤ ᱪᱟᱞᱟᱣ ᱮᱱᱟ, ᱩᱱᱤ ᱨᱮ ᱵᱚᱫᱚᱞᱟᱜ ᱫᱚ ᱧᱮᱞ ᱮᱦᱚᱵ ᱮᱱᱟ᱾ ᱞᱟᱦᱟᱛᱮ ᱛᱷᱚᱲᱟ ᱞᱤᱵᱟᱨᱟᱞ ᱡᱤᱭᱚᱱᱮ ᱠᱷᱮᱢᱟᱣ, ᱜᱚ ᱵᱟᱵᱟ ᱫᱚ ᱡᱟᱣ ᱜᱮᱠᱤᱱ ᱢᱮᱛᱟᱭᱟ, ᱛᱟᱞᱣᱟ, ᱩᱱᱤ ᱛᱟᱞᱣᱟ ᱠᱚ ᱢᱮᱛᱟᱭ ᱠᱟᱱ ᱛᱟᱦᱮᱸ, ᱟᱞᱮ ᱚᱲᱟᱜ ᱨᱮᱫᱚ ᱛᱟᱞᱣᱟ ᱢᱮᱱ ᱠᱟᱛᱮ ᱠᱚ ᱦᱚᱦᱚᱣᱟᱭ ᱠᱟᱱ ᱛᱟᱦᱮᱸᱱᱟ, ᱛᱟᱞᱟᱭᱤᱡ ᱠᱚ ᱛᱟᱦᱮᱸ ᱠᱟᱱᱛᱮ, ᱛᱟᱞᱣᱟ ᱵᱮᱥᱛᱮ ᱛᱟᱦᱮᱱ ᱢᱮ, ᱵᱮᱥᱛᱮ ᱪᱟᱞᱟᱜ ᱢᱮ, ᱟᱢ ᱫᱚ ᱤᱥᱟᱹᱭ ᱜᱤᱫᱽᱨᱟᱹ ᱠᱟᱱᱟᱢ, ᱟᱹᱰᱤ ᱢᱩᱥᱠᱤᱞ ᱛᱮ ᱟᱵᱚ ᱫᱚᱵᱚᱱ, ᱤᱥᱚᱨ ᱵᱟᱵᱟᱭ ᱜᱚᱲᱚ ᱟᱨ ᱵᱷᱚᱨ ᱠᱟᱜ ᱵᱚᱱᱟ, ᱢᱩᱥᱠᱤᱞ ᱛᱟᱞᱟ ᱛᱮᱞᱮ ᱤᱭᱟᱹ ᱠᱟᱜ ᱯᱮᱭᱟ, ᱦᱟᱨᱟᱣ ᱠᱟᱜ ᱯᱮᱭᱟ, ᱵᱮᱥᱛᱮ ᱛᱟᱦᱮᱱ ᱢᱮ, ᱤᱥᱚᱨ ᱵᱚᱛᱚᱨᱟᱭ ᱡᱤᱭᱚᱱ ᱠᱷᱮᱢᱟᱣ ᱢᱮ᱾ ᱟᱨ ᱢᱮᱱᱠᱷᱟᱱ ᱦᱟᱭ ᱥᱠᱩᱞ ᱦᱟᱹᱵᱤᱡ ᱫᱚ ᱞᱤᱵᱟᱨᱟᱞ ᱞᱟᱭᱤᱯᱷ ᱜᱮ ᱛᱟᱦᱮᱱ ᱛᱟᱭᱟ᱾ ᱤᱱᱟᱹᱜ ᱚᱠᱟᱴᱟᱜ ᱮᱠᱥᱯᱮᱠᱴᱮᱥᱚᱱ ᱛᱟᱦᱮᱸ ᱠᱟᱱ ᱜᱚ ᱵᱟᱵᱟ, ᱚᱱᱠᱟ ᱫᱚ ᱵᱟᱝ ᱛᱟᱦᱮᱸ ᱠᱟᱱᱟ᱾ ᱦᱮᱸ, ᱥᱮᱨᱮᱧ ᱫᱩᱨᱟᱹᱝ, ᱢᱤᱣᱡᱤᱠ ᱨᱮ ᱢᱚᱡᱽ ᱮ ᱛᱟᱦᱮᱸ ᱠᱟᱱᱟ, ᱢᱮᱱᱠᱷᱟᱱ ᱜᱚ ᱵᱟᱵᱟ ᱚᱠᱟ ᱮᱠᱥᱯᱮᱠᱴᱮᱥᱚᱱ ᱛᱟᱦᱮᱸ ᱠᱟᱱ ᱛᱟᱹᱠᱤᱱ, ᱚᱱᱟ ᱫᱚ ᱵᱟᱹᱠᱤᱱ ᱧᱟᱢ ᱠᱟᱱ ᱛᱟᱦᱮᱸᱫ᱾ ᱛᱤᱨᱮ ᱩᱱᱤ ᱫᱚ ᱨᱟᱸᱪᱤ ᱪᱟᱞᱟᱣ ᱮᱱᱟ, ᱯᱟᱲᱦᱟᱣ ᱮᱦᱚᱵ ᱠᱮᱫᱟ, ᱢᱮᱱᱠᱷᱟᱱ ᱚᱸᱰᱮ ᱠᱷᱚᱱ ᱵᱚᱫᱚᱞᱚᱜ ᱫᱚ ᱮᱦᱚᱵ ᱮᱱᱟ᱾ ᱟᱨ ᱵᱚᱫᱚᱞᱚᱜ ᱮᱦᱚᱵ ᱮᱱᱠᱷᱟᱱ, ᱛᱟᱭᱚᱢ ᱛᱮ ᱥᱟᱹᱨᱤᱜᱮ ᱤᱥᱚᱨ ᱡᱤᱥᱩ ᱢᱟᱹᱥᱤ ᱵᱮᱠᱛᱤᱜᱚᱛ ᱯᱟᱨᱥᱚᱱᱟᱞ ᱞᱟᱭᱤᱯᱷ ᱨᱮ ᱟᱸᱜᱚᱪ ᱠᱮᱫᱮᱭᱟ᱾ ᱚᱸᱰᱮ ᱠᱚ ᱦᱮᱡ ᱮᱱᱟ᱾ ᱦᱮᱡ ᱮᱱ ᱛᱟᱭᱚᱢ ᱫᱚ, ᱯᱟᱛᱨᱟᱥ ᱮ ᱛᱟᱦᱮᱸ ᱠᱟᱱᱟ, ᱯᱟᱛᱨᱟᱥ ᱦᱚᱸ ᱩᱱᱤ ᱚᱱᱟ ᱢᱩᱵᱷᱢᱮᱱᱴ ᱨᱮ ᱥᱮᱞᱮᱫ ᱮᱱᱟ, ᱥᱩᱥᱤᱞ ᱫᱟ ᱟᱨ ᱮᱴᱟᱜ ᱠᱚ, ᱪᱤᱞᱤ ᱠᱚ, ᱟᱥᱤᱥ ᱴᱚᱯᱯᱚ ᱛᱟᱠᱚ, ᱩᱱᱠᱩ ᱢᱤᱫᱴᱮᱡ, ᱩᱱᱠᱩ ᱜᱨᱩᱯ ᱛᱟᱦᱮᱸ ᱠᱟᱱ ᱛᱟᱠᱚᱣᱟ, ᱩᱱᱠᱩ ᱱᱮᱯᱟᱞ ᱠᱚ ᱦᱤᱨᱤ ᱠᱮᱫᱟ᱾ ᱟᱨ ᱡᱚᱱ ᱫᱟ ᱟᱨ ᱵᱤᱥᱚᱯ ᱯᱟᱛᱨᱟᱥ ᱛᱤᱨᱮ ᱱᱮᱯᱟᱞ ᱠᱤᱱ, ᱩᱱᱠᱤᱱ ᱫᱚ ᱚᱱᱟ ᱢᱩᱵᱷᱢᱮᱱᱴ ᱞᱟᱦᱟ ᱤᱫᱤ ᱠᱮᱫᱟ ᱠᱤᱱ᱾ ᱟᱞᱮ ᱡᱩᱣᱟᱹᱱ ᱠᱚ ᱨᱮ ᱚᱱᱟ ᱢᱩᱵᱷᱢᱮᱱᱴ ᱪᱮᱫ ᱞᱮᱠᱟᱛᱮ ᱮᱦᱚᱵ ᱦᱩᱭᱩᱜᱼᱟ, ᱚᱱᱟ ᱠᱤᱱ ᱮᱦᱚᱵ ᱠᱮᱫᱟ᱾ ᱟᱨ ᱥᱟᱶ ᱜᱮᱢ ᱠᱮᱫᱟ, ᱟᱵᱚ ᱦᱚᱲ ᱦᱚᱯᱚᱱ ᱫᱚ ᱛᱟᱭᱚᱢ ᱠᱟᱱ ᱦᱚᱲ ᱱᱮᱯᱟᱞ ᱫᱤᱥᱚᱢ ᱨᱮ ᱟᱹᱰᱤ ᱠᱚ ᱯᱚᱥᱲᱟᱣᱮᱫ ᱞᱮ ᱛᱟᱦᱮᱸ ᱠᱟᱱᱟ᱾ ᱠᱟᱹᱴᱤᱡ ᱠᱟᱹᱴᱤᱡ ᱠᱟᱛᱷᱟ ᱨᱮᱠᱚ ᱯᱚᱥᱲᱟᱣᱮᱫ ᱞᱮ ᱛᱟᱦᱮᱸ ᱠᱟᱱᱟ, ᱡᱷᱟᱜᱽᱲᱟ ᱡᱷᱟᱹᱴᱤ ᱦᱩᱭᱩᱜ ᱠᱟᱱ ᱛᱟᱦᱮᱱᱟ, ᱚᱱᱠᱟ ᱛᱮᱵᱚᱱ ᱛᱟᱭᱚᱢ ᱠᱟᱱᱟ᱾ ᱚᱱᱟᱛᱮ ᱟᱵᱚ ᱫᱚ ᱯᱟᱲᱦᱟᱣ ᱦᱩᱭᱩᱜ ᱛᱟᱵᱚᱱᱟ, ᱤᱥᱚᱨ ᱨᱮ ᱞᱟᱦᱟ ᱤᱫᱤ ᱦᱩᱭᱩᱜ ᱛᱟᱵᱚᱱᱟ᱾ ᱟᱨ ᱡᱟᱣᱜᱮ ᱦᱟᱱᱛᱮ ᱠᱷᱚᱱ ᱦᱤᱡᱩᱜᱼᱟ, ᱥᱟᱱᱛᱟᱞ ᱯᱟᱨᱜᱟᱱᱟ ᱥᱟᱱᱛᱟᱞ ᱠᱚᱣᱟᱜ ᱮ ᱞᱟᱹᱭᱟ, ᱟᱹᱰᱤ ᱢᱩᱥᱠᱤᱞ ᱚᱱᱛᱮᱱ ᱠᱚ ᱦᱚᱲ ᱫᱚ, ᱡᱟᱭᱜᱟ ᱡᱩᱢᱤ ᱢᱮᱱᱟᱜ ᱛᱟᱠᱚᱣᱟ, ᱢᱮᱱᱠᱷᱟᱱ ᱪᱟᱥᱵᱟᱥ ᱟᱵᱟᱫ ᱵᱟᱹᱱᱩᱜᱼᱟ᱾ ᱢᱤᱥᱚᱱ ᱤᱱᱟᱹᱜ ᱟᱸᱴᱮ ᱠᱩᱨᱩᱢᱩᱴᱩ ᱠᱮᱫᱟ, ᱥᱮ ᱚᱠᱚᱭ ᱯᱟᱯᱟ ᱥᱟᱦᱮᱵ, ᱠᱮᱨᱟᱯ ᱥᱟᱦᱮᱵ ᱛᱟᱠᱚ, ᱯᱤ.ᱳ. ᱵᱳᱰᱤᱱ ᱛᱟᱠᱚ ᱫᱤᱥᱟᱹ ᱠᱚᱣᱟ, ᱞᱟᱹᱭ ᱞᱮᱭᱟ, ᱤᱱᱟᱹᱜ ᱰᱷᱮᱨ ᱠᱚ ᱪᱤᱠᱟ ᱠᱮᱫᱟ ᱦᱚᱲ ᱦᱚᱯᱚᱱ ᱞᱟᱹᱜᱤᱫ, ᱢᱮᱱᱠᱷᱟᱱ ᱵᱷᱟᱵᱽᱱᱟ ᱨᱮᱭᱟᱜ ᱠᱟᱛᱷᱟ, ᱦᱚᱲ ᱦᱚᱯᱚᱱ ᱫᱚ ᱚᱱᱟ ᱫᱚᱠᱚ ᱦᱤᱲᱤᱧ ᱤᱫᱤ ᱠᱮᱫᱟ᱾ ᱛᱚ ᱯᱟᱭᱱᱤᱭᱟᱨ ᱢᱤᱥᱚᱱ ᱠᱚ ᱮᱴᱟᱜ ᱡᱟᱹᱛ ᱠᱚ ᱮᱴᱟᱜ ᱵᱟᱦᱨᱮ ᱠᱷᱚᱱ ᱦᱮᱡ ᱠᱟᱛᱮ ᱚᱱᱟ ᱠᱚ ᱮᱦᱚᱵ ᱠᱮᱫᱟ ᱠᱟᱹᱢᱤ, ᱢᱮᱱᱠᱷᱟᱱ ᱦᱚᱲ ᱦᱚᱯᱚᱱ ᱫᱚ ᱮᱠᱫᱚᱢ ᱚᱱᱟ ᱫᱚᱠᱚ ᱦᱤᱲᱤᱧ ᱤᱫᱤ ᱠᱮᱫᱟ᱾ ᱟᱹᱰᱤ ᱵᱷᱟᱵᱽᱱᱟ ᱚᱱᱟᱭ ᱞᱟᱹᱭᱟ᱾ ᱟᱨ ᱠᱚᱭ ᱡᱚᱝᱟ, ᱟᱵᱚ ᱠᱚᱭ ᱡᱚᱝ ᱟᱵᱚᱱ᱾ ᱟᱨ ᱡᱟᱣᱜᱮ ᱥᱟᱹᱨᱤᱜᱮ ᱩᱱᱤ ᱫᱚ ᱥᱮᱛᱟᱜ ᱟᱹᱭᱩᱵ ᱠᱚᱭ ᱡᱚᱝ ᱨᱮ ᱥᱚᱢᱚᱭ ᱵᱤᱛᱟᱹᱣ ᱛᱟᱦᱮᱱᱟ, ᱰᱟᱭᱨᱤ ᱢᱮᱱᱴᱮᱱ ᱨᱮ ᱥᱚᱢᱚᱭ ᱵᱤᱛᱟᱹᱣ ᱛᱟᱦᱮᱱᱟ᱾ ᱟᱨ ᱡᱟᱣᱜᱮ ᱱᱚᱰᱮ ᱦᱤᱡᱩᱜ ᱠᱟᱱ ᱠᱷᱟᱱ ᱦᱚᱲ ᱠᱚ ᱴᱷᱮᱱ ᱧᱟᱯᱟᱢᱚᱜ, ᱡᱚᱛᱚ ᱦᱚᱲ ᱴᱷᱮᱱ ᱧᱟᱯᱟᱢᱚᱜ, ᱟᱹᱰᱤ ᱨᱟᱹᱥᱠᱟᱹ ᱥᱟᱞᱟᱜ ᱧᱟᱯᱟᱢᱚᱜᱼᱟ, ᱜᱟᱞᱢᱟᱨᱟᱣ, ᱪᱮᱫ ᱞᱮᱠᱟ ᱵᱩᱜᱤ ᱡᱩᱫᱟᱹ ᱢᱮᱱᱟᱜ ᱯᱮᱭᱟ, ᱚᱠᱟ ᱠᱚᱨᱮ ᱢᱮᱱᱟᱜ ᱯᱮᱭᱟ, ᱮᱠᱫᱚᱢ ᱟᱯᱮ ᱱᱟᱛᱟ ᱠᱚᱛᱮ ᱦᱤᱨᱤ ᱠᱚ ᱟᱨ ᱜᱟᱞᱢᱟᱨᱟᱣ᱾ ᱱᱚᱣᱟ ᱜᱷᱟᱢᱚᱸᱰ ᱫᱚ ᱵᱟᱝ ᱛᱟᱦᱮᱸ ᱠᱟᱱ ᱛᱤᱧᱟᱹ, ᱤᱧ ᱫᱚ ᱵᱟᱦᱨᱮ ᱫᱤᱥᱚᱢ ᱨᱮ ᱢᱤᱱᱟᱹᱧᱟ, ᱥᱮ ᱤᱧ ᱯᱟᱲᱦᱟᱣ ᱦᱚᱲ ᱠᱟᱱᱟ, ᱥᱮ ᱞᱟᱹᱴᱩ ᱡᱟᱭᱜᱟ ᱨᱤᱧ ᱯᱟᱲᱦᱟᱣ ᱠᱟᱱᱟ, ᱥᱮ ᱤᱧ ᱫᱚ ᱱᱚᱰᱮ ᱨᱤᱱ ᱡᱚᱢᱤᱫᱟᱨ ᱦᱚᱯᱚᱱ, ᱚᱱᱟ ᱫᱚ ᱵᱟᱝ᱾ ᱮᱠᱫᱚᱢ ᱱᱟᱪᱟᱨ ᱯᱩᱲᱤ ᱠᱷᱚᱱ ᱟᱹᱰᱤ ᱢᱚᱡᱽ ᱮ ᱜᱟᱞᱢᱟᱨᱟᱣ ᱠᱟᱱ ᱛᱟᱦᱮᱱᱟ ᱟᱨ ᱫᱩᱲᱩᱵ ᱛᱤᱸᱜᱩᱜ ᱠᱟᱱ ᱛᱟᱦᱮᱱᱟ ᱩᱱᱠᱩ ᱠᱚ ᱛᱩᱞᱩᱡ᱾ ᱟᱨ ᱚᱱᱟᱛᱮ ᱟᱹᱰᱤ ᱟᱸᱴ ᱠᱚ ᱫᱤᱥᱟᱹᱭᱮᱭᱟ ᱡᱟᱣᱜᱮ᱾ ᱥᱮ ᱱᱤᱛ ᱦᱚᱸ ᱛᱤᱨᱮ ᱵᱟᱹᱜᱤ ᱠᱮᱫᱟ, ᱵᱟᱹᱜᱤᱭᱟᱜ ᱵᱚᱱᱟ, ᱟᱹᱰᱤ ᱟᱸᱴ ᱠᱚ ᱫᱤᱥᱟᱹ ᱠᱮᱫᱮᱭᱟ᱾ ᱞᱟᱹᱴᱩ ᱞᱟᱹᱴᱩ ᱦᱟᱲᱟᱢ ᱦᱟᱲᱟᱢ ᱦᱚᱲ ᱦᱮᱡ ᱠᱟᱛᱮ ᱛᱤᱱᱟᱹᱜ ᱤᱧ ᱜᱚᱜᱚ ᱵᱟᱹᱠᱤᱱ ᱵᱮᱱᱟᱣ ᱮᱱ ᱚᱠᱛᱚ ᱨᱮ ᱵᱟᱠᱚ ᱨᱟᱜ ᱦᱚᱢᱚᱨ ᱞᱮᱫᱟ᱾ ᱯᱟᱥᱮᱡ ᱱᱚᱣᱟ ᱥᱚᱢᱚᱭ ᱫᱚ ᱩᱱᱠᱩ ᱞᱟᱹᱜᱤᱫ ᱟᱹᱰᱤ ᱯᱮᱱᱯᱷᱩᱞ ᱛᱟᱦᱮᱸ ᱠᱟᱱᱟ, ᱟᱛᱳ ᱴᱚᱞᱟ ᱠᱚᱨᱮᱱ ᱦᱚᱲ ᱠᱚ ᱞᱟᱹᱜᱤᱫ ᱦᱚᱸ᱾ ᱟᱨ ᱥᱟᱹᱨᱤᱜᱮ ᱯᱚᱞᱤᱴᱤᱠᱟᱞ ᱨᱩᱯ ᱛᱮ ᱪᱮᱫ ᱞᱮᱠᱟᱛᱮ ᱦᱚᱲ, ᱪᱮᱫ ᱚᱵᱚᱥᱛᱷᱟ ᱨᱮ ᱦᱚᱲ ᱢᱮᱱᱟᱜ ᱠᱚ, ᱚᱱᱟ ᱞᱮᱠᱟᱛᱮ ᱦᱚᱲ ᱠᱚ ᱞᱟᱦᱟ ᱠᱚ ᱞᱟᱹᱜᱤᱫ ᱠᱩᱨᱩᱢᱩᱴᱩ ᱠᱮᱫᱟ᱾ ᱤᱵᱷᱮᱱ ᱫᱚ ᱤᱱᱟᱹ ᱵᱮ ᱪᱤᱠᱟ ᱠᱮᱫᱟ, ᱱᱚᱰᱮ ᱥᱟᱞᱠᱷᱟᱱᱛᱤ ᱨᱮ ᱚᱱᱟ ᱢᱩভᱢᱮᱱᱴ ᱦᱟᱸᱰᱮ ᱡᱷᱟᱲᱠᱷᱚᱸᱰ ᱨᱮ ᱮᱦᱚᱵ ᱠᱟᱱ ᱛᱟᱦᱮᱸᱫ, ᱚᱱᱟ ᱢᱩଭᱢᱮᱱᱴ ᱡᱮᱢᱚᱱ ᱱᱮᱯᱟᱞ ᱨᱮ ᱦᱚᱲ ᱦᱚᱯᱚᱱ ᱠᱚ ᱛᱟᱞᱟᱨᱮ ᱦᱩᱭᱩᱜ, ᱟᱨ ᱚᱱᱟ ᱞᱟᱹᱜᱤᱫ ᱛᱮ ᱥᱟᱞᱠᱷᱟᱱ ᱡᱮ ᱯᱚᱞᱤᱴᱤᱠᱟᱞᱤ ᱱᱚᱰᱮ ᱦᱚᱲ ᱠᱚ ᱞᱟᱦᱟ, ᱥᱟᱞᱠᱷᱟᱱ ᱮ ᱟᱹᱜᱩ ᱠᱮᱫᱮᱭᱟ ᱟᱨ ᱢᱤᱫᱴᱮᱱ ᱯᱨᱳᱜᱨᱟᱢ ᱮ ᱚᱨᱜᱟᱱᱟᱭᱤᱡᱽ ᱦᱚᱪᱚ ᱠᱮᱫ ᱞᱮᱭᱟ ᱱᱚᱰᱮ᱾ ᱟᱨ ᱚᱸᱰᱮ ᱦᱚᱸ ᱵᱟᱰᱟᱭᱚᱜ ᱠᱟᱱ ᱛᱟᱦᱮᱱᱟ ᱩᱱᱤ ᱫᱚ ᱡᱮᱢᱚᱱ ᱥᱟᱱᱛᱟᱞ ᱦᱚᱯᱚᱱ ᱠᱚ ᱤᱥᱥᱚᱨ ᱮ ᱞᱟᱦᱟ ᱠᱟᱛᱮ ᱡᱚᱛᱚ ᱡᱟᱭᱜᱟ ᱨᱮ ᱡᱮᱢᱚᱱ ᱵᱚᱱ ᱞᱟᱦᱟ ᱤᱫᱤ, ᱦᱳᱞᱤᱥᱴᱤᱠ ᱨᱩᱯ ᱛᱮᱵᱚᱱ ᱞᱟᱦᱟ ᱤᱫᱤ᱾ ᱚᱱᱟᱛᱮ ᱥᱩᱥᱤᱞ ᱫᱟᱥ ᱥᱚᱸᱜᱮ ᱢᱤᱞᱟᱹᱣ ᱠᱟᱛᱮ ᱢᱤᱫ ᱫᱷᱟᱣ ᱤᱧ ᱫᱤᱥᱟᱹᱭᱮᱫᱟ, ᱠᱚᱢᱯᱤᱭᱩᱴᱟᱨ ᱪᱮᱫ ᱞᱮᱠᱟ ᱛᱮᱠᱚ ᱪᱟᱞᱟᱣᱟ, ᱤᱱᱴᱟᱨᱱᱮᱴ ᱨᱮ ᱦᱚᱸ ᱥᱮ ᱱᱚᱣᱟ ᱪᱮᱫ ᱞᱮᱠᱟᱧ ᱢᱮᱱ ᱠᱮᱭᱟ, ᱚᱱᱞᱟᱭᱤᱱ ᱥᱤᱥᱴᱮᱢ ᱨᱮ ᱥᱮ ᱱᱚᱣᱟ ᱟᱫᱷᱩᱱᱤᱠ ᱠᱟᱨᱚᱱ ᱨᱮ ᱦᱚᱲ ᱠᱚ ᱡᱚᱲᱟᱣ, ᱚᱱᱟ ᱢᱤᱫ ᱥᱳᱱᱟ ᱦᱳᱴᱮᱞ ᱨᱮ ᱟᱹᱰᱤ ᱢᱚᱡᱽ ᱯᱨᱳᱜᱨᱟᱢ ᱠᱤᱱ ᱦᱩᱭ ᱦᱚᱪᱚ ᱠᱮᱫᱟ᱾ ᱚᱸᱰᱮ ᱵᱤᱡᱽᱱᱮᱥᱢᱮᱱ ᱠᱤᱱ ᱦᱚᱦᱚᱣᱟᱫ ᱠᱚᱣᱟ᱾ ᱪᱮᱫ ᱞᱮᱠᱟᱛᱮ ᱟᱯᱮ ᱚᱱᱟ ᱢᱤᱫᱴᱮᱡ ᱚᱱᱞᱟᱭᱤᱱ ᱨᱮ ᱥᱮ ᱱᱚᱣᱟ ᱢᱚᱰᱟᱨᱱ ᱡᱩᱜᱽ ᱨᱮᱱᱟᱜ ᱴᱮᱠᱱᱳᱞᱚᱡᱤ ᱨᱮ ᱡᱚᱲᱟᱣ ᱠᱟᱛᱮ ᱯᱮ ᱵᱤᱡᱽᱱᱮᱥ ᱫᱟᱲᱮᱭᱟᱜ, ᱚᱱᱟ ᱠᱚᱱᱥᱮᱯᱴ ᱠᱤᱱ ᱮᱢᱟᱜ ᱠᱚᱣᱟ᱾ ᱤᱧ ᱫᱤᱥᱟᱹᱭᱮᱫᱟ ᱚᱱᱟ ᱠᱚ ᱫᱤᱱ ᱠᱚ᱾ ᱟᱨ ᱚᱱᱠᱟ ᱞᱮᱠᱟᱛᱮ ᱦᱳᱞᱤᱥᱴᱤᱠᱞᱤ ᱪᱮᱫ ᱞᱮᱠᱟᱛᱮ ᱦᱚᱲ ᱦᱚᱯᱚᱱ ᱠᱚ ᱥᱟᱱᱟᱢ ᱥᱮᱫ ᱛᱮᱠᱚ ᱞᱟᱦᱟ ᱤᱫᱤ ᱞᱟᱹᱜᱤᱫ ᱛᱮ ᱡᱟᱣᱜᱮ ᱩᱱᱤ ᱫᱚᱭ ᱠᱩᱠᱢᱩᱭ ᱛᱟᱦᱮᱸ, ᱠᱚᱭ ᱛᱟᱦᱮᱸ, ᱟᱨ ᱠᱷᱟᱹᱞᱤ ᱚᱱᱟᱜᱮ ᱥᱮᱭᱟᱨᱟ᱾ ᱮᱱᱤ ᱦᱟᱣ ᱡᱮᱢᱚᱱ ᱠᱨᱤᱥᱪᱟᱱᱤᱴᱤ ᱨᱮᱵᱚᱱ ᱞᱟᱦᱟ ᱤᱫᱤ, ᱟᱨ ᱦᱚᱲ ᱦᱚᱯᱚᱱ ᱤᱥᱚᱨ ᱠᱚ ᱵᱟᱰᱟᱭ, ᱟᱨ ᱦᱚᱲ ᱦᱚᱯᱚᱱ ᱤᱥᱚᱨ ᱵᱟᱰᱟᱭ ᱠᱟᱛᱮ ᱢᱤᱢᱤᱫ ᱡᱟᱭᱜᱟ ᱨᱮ ᱡᱮᱢᱚᱱ ᱜᱩᱞᱟᱢᱤ ᱠᱷᱚᱱ ᱠᱚ ᱚᱰᱚᱠᱚᱜ, ᱟᱨ ᱚᱠᱟᱴᱟᱜ ᱦᱚᱠ ᱟᱨ ᱚᱫᱷᱤᱠᱟᱨ ᱠᱟᱱ ᱛᱟᱠᱚ ᱥᱟᱱᱟᱢ ᱥᱮᱫ ᱞᱮᱠᱟᱛᱮ ᱠᱚ ᱞᱟᱲᱪᱟᱲ ᱤᱫᱤ ᱛᱮ ᱡᱮᱢᱚᱱ ᱠᱚ ᱢᱤᱫᱴᱮᱡ, ᱪᱮᱫ ᱤᱧ ᱢᱮᱱᱟ, ᱰᱤᱜᱽᱱᱤᱴᱤ ᱞᱟᱭᱤᱯᱷ ᱡᱮᱢᱚᱱ ᱦᱚᱲᱟᱜ ᱡᱤᱭᱚᱱ ᱨᱮ ᱛᱟᱦᱮᱱ ᱛᱟᱠᱚ ᱟᱨ ᱢᱩᱪᱟᱹᱫ ᱨᱮ ᱥᱮᱨᱢᱟ ᱨᱟᱡᱽ ᱠᱚ ᱟᱹᱭᱫᱟᱹᱨ ᱡᱚᱝ ᱫᱟᱲᱮᱭᱟᱜ᱾ ᱟᱨ ᱛᱮᱦᱮᱧ ᱚᱱᱟ ᱨᱮᱱᱟᱜ ᱯᱚᱨᱤᱬᱟᱢ ᱠᱟᱱ ᱜᱮᱭᱟ᱾ ᱛᱮᱦᱮᱧ ᱡᱟᱦᱟᱸ ᱛᱤᱱᱟᱹᱜ ᱟᱞᱮ ᱰᱤᱨᱮᱠᱴᱞᱤ ᱵᱟᱨ ᱯᱮ ᱵᱚᱭᱦᱟ ᱢᱤᱱᱤᱥᱴᱨᱤ ᱨᱮ ᱡᱚᱲᱟᱣ ᱠᱟᱱ ᱛᱟᱦᱮᱸ ᱨᱮᱦᱚᱸ, ᱱᱤᱛᱚᱜ ᱫᱚ ᱯᱩᱨᱟᱹ ᱯᱚᱨᱤᱵᱟᱨ ᱢᱤᱱᱤᱥᱴᱨᱤ ᱨᱮ ᱢᱮᱱᱟᱜ ᱞᱮᱭᱟ᱾ ᱤᱱᱰᱟᱭᱨᱮᱠᱴᱞᱤ, ᱰᱟᱭᱨᱮᱠᱴᱞᱤ ᱢᱤᱱᱤᱥᱴᱨᱤ ᱨᱮ ᱢᱮᱱᱟᱜ ᱞᱮᱭᱟ, ᱟᱞᱮ ᱨᱮᱱ ᱜᱤᱫᱽᱨᱟᱹ ᱠᱚᱦᱚᱸ᱾ ᱟᱨ ᱥᱮᱞᱮᱫ ᱛᱮ ᱚᱱᱟ ᱤᱥᱚᱨᱟᱜ ᱚᱠᱟᱴᱟᱜ ᱥᱟᱱᱟ ᱛᱟᱦᱮᱸ ᱠᱟᱱ, ᱜᱚ ᱵᱟᱵᱟ ᱴᱷᱮᱱ, ᱜᱚ ᱵᱟᱵᱟ ᱠᱷᱚᱱ ᱤᱧ ᱫᱟᱫᱟ ᱨᱮ ᱦᱮᱡ ᱮᱱᱟ, ᱥᱮ ᱡᱚᱱ ᱫᱟ ᱨᱮ ᱦᱮᱡ ᱮᱱᱟ, ᱟᱨ ᱡᱚᱱ ᱫᱟ ᱠᱷᱚᱱ ᱤᱧ ᱫᱟᱫᱟ ᱟᱞᱮ ᱠᱚᱨᱮ ᱦᱮᱡ ᱠᱟᱱᱟ᱾ ᱟᱨ ᱚᱠᱟᱴᱟᱜ ᱥᱟᱱᱛᱟᱞ ᱯᱟᱨᱜᱟᱱᱟ ᱨᱮ ᱮᱦᱚᱵ ᱦᱚᱴᱚ ᱠᱟᱜ, ᱥᱟᱹᱨᱤᱜᱮ ᱟᱹᱰᱤ ᱦᱟᱦᱟᱲᱟ ᱞᱮᱠᱟᱛᱮ ᱚᱠᱟᱴᱟᱜ ᱠᱟᱹᱢᱤ ᱮᱦᱚᱵ ᱤᱫᱤᱭᱟ, ᱞᱟᱦᱟ ᱤᱫᱤᱭᱟ, ᱩᱱᱤ ᱥᱟᱶ ᱠᱟᱹᱢᱤᱭᱟᱹ ᱠᱚ ᱚᱠᱟᱴᱟᱜ ᱥᱟᱯᱳᱨᱴ ᱟᱨ ᱜᱚᱲᱚ ᱯᱮ ᱮᱢᱟᱣᱟᱫᱮ, ᱱᱚᱣᱟ ᱫᱚ ᱤᱥᱚᱨᱟᱜ ᱫᱟᱭᱟ ᱫᱟᱱ ᱟᱨ ᱫᱩᱞᱟᱹᱲ ᱠᱟᱱᱟ, ᱴᱤᱢ ᱣᱟᱨᱠ ᱠᱟᱱ ᱜᱮᱭᱟ᱾ ᱱᱤᱛᱚᱜ ᱫᱚ ᱤᱧ ᱫᱚ ᱱᱤᱭᱟᱹ ᱜᱮ ᱱᱮᱦᱚᱨᱤᱧ ᱢᱮᱱᱟ, ᱱᱮᱯᱟᱞ ᱨᱮ ᱡᱟᱱᱟᱢ ᱮᱱᱟ, ᱚᱸᱰᱮ ᱜᱮ ᱦᱟᱨᱟ ᱵᱩᱨᱩᱭᱮᱱᱟ, ᱚᱠᱟᱴᱟᱜ ᱵᱷᱤᱡᱚᱱ ᱛᱟᱦᱮᱸ ᱠᱟᱱ ᱛᱟᱭᱟ, ᱩᱱᱤ ᱫᱚ ᱡᱟᱣᱜᱮ ᱱᱚᱰᱮ ᱦᱤᱡᱩᱜ ᱨᱮᱦᱚᱸ ᱥᱟᱱᱛᱟᱞ ᱯᱟᱨᱜᱟᱱᱟ ᱨᱮ ᱜᱟᱞᱢᱟᱨᱟᱣ, ᱥᱟᱱᱛᱟᱞ ᱠᱚᱣᱟᱜ ᱜᱮ ᱜᱟᱞᱢᱟᱨᱟᱣᱟ᱾ ᱛᱮᱦᱮᱧ ᱤᱧ ᱢᱮᱱᱟ, ᱟᱯᱮ ᱠᱚᱣᱟᱜ, ᱚᱸᱰᱮᱱ ᱠᱚᱣᱟᱜ ᱫᱟᱭᱤᱛᱛᱚ ᱠᱟᱱᱟ, ᱡᱮᱢᱚᱱ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱚᱠᱟᱴᱟᱜ ᱠᱩᱠᱢᱩ ᱠᱟᱱ, ᱡᱮᱢᱚᱱ ᱚᱱᱟ ᱵᱚᱱ ᱯᱩᱨᱟᱹᱣ, ᱚᱠᱟᱴᱟᱜ ᱦᱟᱯᱲᱟᱢ ᱠᱚ, ᱵᱟᱨᱦᱮ ᱫᱤᱥᱚᱢ ᱨᱮ ᱦᱟᱯᱲᱟᱢ ᱠᱚ ᱮᱨ ᱦᱚᱴᱚ ᱟᱠᱟᱫ, ᱚᱱᱟ ᱞᱟᱹᱜᱤᱫ ᱛᱮ ᱢᱤᱫᱴᱮᱡ ᱟᱯᱮ ᱟᱨ ᱯᱮ ᱠᱩᱨᱩᱢᱩᱴᱩ ᱤᱫᱤ ᱠᱮᱫ, ᱟᱨ ᱱᱤᱛᱚᱜ ᱫᱚ ᱟᱹᱰᱤ ᱟᱸᱴ ᱚᱱᱟ ᱞᱟᱦᱟ ᱤᱫᱤᱜ ᱠᱟᱱᱟ, ᱡᱮᱢᱚᱱ ᱥᱟᱱᱟᱢ ᱡᱟᱭᱜᱟ ᱨᱮ ᱦᱚᱲ ᱦᱚᱯᱚᱱ ᱠᱚ ᱥᱛᱷᱟᱯᱤᱛᱚ, ᱪᱟᱦᱮ ᱫᱚ ᱯᱚᱞᱤᱴᱤᱠᱟᱞ ᱨᱮ ᱠᱟᱱ, ᱪᱟᱦᱮ ᱫᱚ ᱥᱳᱥᱟᱞ ᱨᱮ ᱠᱟᱱ, ᱪᱟᱦᱮ ᱫᱚ ᱤᱠᱳᱱᱚᱢᱤᱠᱟᱞ ᱮᱴᱟᱜ ᱵᱤᱡᱽᱱᱮᱥ ᱨᱮ ᱠᱟᱱ, ᱟᱨ ᱤᱥᱚᱨᱟᱜ ᱵᱷᱟᱹᱜᱤ ᱥᱚᱢᱵᱟᱫ ᱨᱮᱢᱟ ᱚᱱᱟ ᱢᱟ ᱯᱟᱹᱦᱤᱞ ᱯᱨᱟᱭᱳᱨᱤᱴᱤ ᱛᱟᱦᱮᱸ ᱠᱟᱱ ᱛᱟᱭ ᱛᱟᱦᱮᱱᱟ᱾ ᱟᱨ ᱠᱚᱭ ᱡᱚᱝ ᱩᱱᱤᱭᱟᱜ ᱯᱟᱹᱦᱤᱞ ᱯᱨᱟᱭᱳᱨᱤᱴᱤ ᱛᱟᱦᱮᱸ ᱠᱟᱱᱟ, ᱡᱮᱢᱚᱱ ᱤᱥᱚᱨᱟᱜ ᱫᱟᱭᱟᱫᱟᱱ ᱟᱨ ᱫᱩᱞᱟᱹᱲ ᱟᱵᱚ ᱥᱟᱱᱛᱟᱞ ᱠᱚᱨᱮ ᱛᱟᱦᱮᱸ ᱠᱟᱱ ᱛᱟᱦᱮᱱ ᱢᱟ, ᱟᱨ ᱥᱟᱶ ᱠᱟᱹᱢᱤᱭᱟᱹ ᱠᱚᱨᱮ, ᱟᱨ ᱡᱟᱣᱜᱮ ᱱᱚᱣᱟ ᱠᱚᱭᱡᱚᱝ ᱛᱟᱦᱮᱱ ᱛᱟᱵᱚᱱ ᱢᱟ᱾ ᱟᱨ ᱠᱚᱭᱡᱚᱝ ᱨᱮ ᱛᱟᱦᱮᱱ ᱯᱮ, ᱡᱮᱢᱚᱱ ᱚᱠᱟᱴᱟᱜ ᱜᱚᱜᱚ ᱵᱟᱵᱟ ᱠᱷᱚᱱ ᱴᱨᱟᱱᱥᱯᱷᱟᱨ ᱠᱟᱱ ᱚᱱᱟ ᱠᱩᱠᱢᱩ ᱟᱞᱮ ᱨᱮ ᱥᱮ ᱫᱟᱫᱟ ᱨᱮ ᱟᱨ ᱟᱞᱮ ᱨᱮ, ᱡᱮ ᱚᱱᱟ ᱫᱚ ᱡᱟᱣᱜᱮ ᱥᱟᱞᱜᱟᱣ ᱠᱟᱱ ᱛᱟᱦᱮᱱ ᱢᱟ᱾ ᱤᱥᱚᱨ ᱜᱮ ᱟᱵᱚ ᱜᱚᱲᱚ ᱟᱨᱮ ᱵᱷᱚᱨ ᱵᱚᱱ ᱢᱟ᱾ ᱡᱚᱛᱚ ᱠᱚ ᱡᱚᱦᱟᱨ᱾ ᱟᱹᱰᱤ ᱥᱟᱨᱦᱟᱣ ᱵᱤᱥᱚᱯ ᱥᱟᱦᱮᱵ, ᱟᱹᱰᱤ ᱢᱚᱡᱽ ᱠᱟᱛᱷᱟ ᱠᱚᱢ ᱫᱤᱥᱟᱹ ᱦᱚᱪᱚ ᱠᱮᱫ ᱵᱚᱱᱟ᱾ ᱩᱱᱤᱭᱟᱜ ᱡᱤᱭᱚᱱ ᱦᱚᱛᱮᱛᱮ ᱥᱟᱹᱨᱤᱜᱮ ᱟᱭᱢᱟ ᱠᱩᱨᱯᱟᱲ ᱠᱮᱫᱟ, ᱟᱭᱢᱟ ᱞᱮᱠᱟᱱᱟᱜ ᱠᱟᱹᱢᱤ ᱦᱚᱛᱮᱛᱮ, ᱡᱮᱢᱚᱱ ᱟᱵᱚ ᱥᱟᱱᱛᱟᱲ ᱡᱟᱹᱛ ᱨᱮᱱ ᱵᱚᱱ ᱞᱟᱦᱟᱜ, ᱟᱨ ᱚᱱᱟ ᱠᱩᱠᱢᱩ ᱫᱚ ᱟᱭᱟᱜ ᱵᱷᱚᱨᱥᱟ ᱫᱟᱲᱮ ᱵᱷᱳᱨ ᱨᱮ ᱠᱩᱨᱩᱢᱩᱴᱩ ᱠᱮᱫᱟᱭ, ᱡᱮᱢᱚᱱᱮ ᱯᱩᱨᱟᱹᱣ ᱫᱟᱲᱮᱭᱟᱜ ᱯᱩᱨᱟᱹᱣ᱾ ᱟᱫᱚ ᱥᱟᱹᱨᱤᱜᱮ ᱤᱥᱚᱨᱟᱜ ᱥᱟᱨᱦᱟᱣ ᱦᱩᱭᱩᱜ ᱛᱟᱭᱢᱟ᱾ ᱟᱨ ᱱᱚᱣᱟ ᱚᱠᱛᱮ ᱨᱮ ᱱᱤᱛᱚᱜ ᱰᱚᱠᱴᱚᱨ ᱥᱮᱢᱞᱟᱞ ᱦᱮᱢᱵᱨᱚᱢ ᱩᱱᱤ ᱱᱮᱣᱛᱟᱭᱮᱭᱟ, ᱡᱮᱢᱚᱱ ᱩᱱᱤ ᱦᱚᱸ ᱢᱤᱫ ᱵᱟᱨ ᱠᱟᱛᱷᱟ ᱛᱮ ᱟᱵᱚ ᱩᱥᱠᱩᱨ ᱫᱟᱲᱮᱭᱟᱵᱚᱱ᱾ ᱰᱚᱠᱴᱚᱨ ᱥᱮᱢᱞᱟᱞ ᱦᱮᱢᱵᱨᱚᱢ᱾ ᱟᱹᱰᱤ ᱥᱟᱨᱦᱟᱣ ᱵᱚᱭᱦᱟ ᱠᱤᱥᱳᱨ᱾ ᱡᱚᱛᱚ ᱠᱚ ᱱᱚᱣᱟ ᱪᱮᱱᱮᱞ ᱨᱮ ᱡᱚᱲᱟᱣ ᱟᱠᱟᱱ ᱡᱤᱥᱩ ᱧᱩᱛᱩᱢ ᱛᱮ ᱡᱚᱦᱟᱨ᱾ ᱤᱧ ᱫᱚ ᱥᱮᱢᱞᱟᱞ ᱦᱮᱢᱵᱨᱚᱢ, ᱟᱨ ᱥᱟᱹᱜᱟᱹᱭ ᱛᱮ ᱵᱚᱭᱦᱟ ᱚᱠᱚᱭ ᱟᱵᱚ ᱛᱟᱞᱟᱨᱮ ᱛᱮᱦᱮᱧ ᱵᱚᱱ ᱫᱤᱥᱟᱹᱭᱮᱫᱮ ᱠᱟᱱ ᱡᱚᱱ ᱥᱚᱨᱮᱱ, ᱩᱱᱠᱩ ᱚᱲᱟᱜ ᱠᱚ ᱛᱩᱞᱩᱡ ᱩᱱᱟᱹᱜ ᱟᱹᱰᱤ ᱥᱩᱨ ᱫᱚ ᱵᱟᱹᱧ ᱛᱟᱦᱮᱸ ᱠᱟᱱᱟ, ᱢᱮᱱᱠᱷᱟᱱ ᱟᱹᱞᱤᱧ ᱥᱟᱹᱜᱟᱹᱭ ᱛᱮ ᱛᱮᱧᱟᱭᱟᱞᱤᱧ ᱛᱟᱦᱮᱸ ᱠᱟᱱᱟ᱾ ᱟᱨ ᱱᱤᱛᱚᱜ ᱟᱵᱚ ᱥᱟᱱᱟᱢ ᱠᱚ ᱞᱟᱹᱜᱤᱫ ᱥᱟᱹᱨᱤᱭᱟᱜ ᱜᱮ ᱱᱚᱣᱟ ᱢᱤᱫᱴᱮᱡ ᱢᱤᱫ ᱞᱮᱠᱟᱛᱮ ᱵᱷᱟᱵᱽᱱᱟ ᱨᱮᱭᱟᱜ ᱠᱟᱛᱷᱟ ᱦᱚᱸ ᱠᱟᱱ ᱜᱮᱭᱟ᱾ ᱟᱨ ᱤᱧ ᱞᱟᱹᱜᱤᱫ ᱦᱚᱸ ᱱᱚᱣᱟ ᱤᱭᱟᱹᱛᱮ ᱟᱹᱰᱤ ᱠᱟᱹᱴᱤᱡ ᱠᱷᱚᱱ ᱦᱚᱸ ᱩᱱᱤ ᱫᱚ ᱵᱟᱹᱧ ᱵᱟᱰᱟᱭ ᱞᱮᱫᱮᱭᱟ, ᱟᱹᱰᱤ ᱥᱩᱨ ᱨᱮ ᱩᱱᱟᱹᱜ ᱥᱚᱢᱚᱭ ᱵᱟᱹᱧ ᱧᱟᱢ ᱞᱮᱫᱟ᱾ ᱟᱨ ᱤᱱᱟᱹ ᱛᱟᱭᱚᱢ ᱦᱚᱸ ᱥᱮᱵᱠᱟᱭ ᱨᱮ ᱛᱟᱦᱮᱸ ᱠᱟᱱ ᱨᱮᱦᱚᱸ ᱩᱱᱤ ᱥᱩᱨ ᱩᱱᱟᱹᱜ ᱫᱚ ᱵᱟᱹᱧ ᱛᱟᱦᱮᱸ ᱠᱟᱱᱟ᱾ ᱢᱮᱱᱠᱷᱟᱱ ᱢᱤᱫᱴᱮᱡ ᱤᱧ ᱫᱤᱥᱟᱹᱭᱟ, ᱚᱱᱮ ᱚᱠᱟ ᱫᱚ ᱵᱮᱝᱜᱟᱞᱳᱨ ᱨᱮᱭ ᱛᱟᱦᱮᱸ ᱠᱟᱱ ᱚᱠᱛᱮ ᱨᱮ ᱩᱱᱤ ᱟᱨ ᱤᱧ ᱵᱮᱝᱜᱟᱞᱳᱨ ᱨᱮ ᱤᱱᱟᱹ ᱥᱚᱢᱚᱭ ᱨᱮᱜᱮ ᱞᱤᱧ ᱛᱟᱦᱮᱸ ᱠᱟᱱᱟ᱾ ᱤᱧ ᱥᱟᱭᱟᱠᱥ ᱨᱤᱧ ᱛᱟᱦᱮᱸ ᱠᱟᱱᱟ, ᱩᱱᱤ ᱫᱚ SABC ᱨᱮ ᱯᱟᱲᱦᱟᱜ ᱠᱟᱱ ᱛᱟᱦᱮᱸᱱᱟ᱾ ᱟᱨ ᱛᱮᱧᱟᱭᱟ ᱥᱟᱹᱜᱟᱹᱭ ᱛᱟᱦᱮᱸ ᱠᱟᱱ ᱤᱭᱟᱹᱛᱮ ᱟᱹᱰᱤ ᱥᱩᱨ ᱞᱤᱧ ᱛᱟᱦᱮᱸ ᱠᱟᱱᱟ᱾ ᱚᱸᱰᱮ ᱛᱟᱦᱮᱸ ᱠᱟᱱ ᱚᱠᱛᱮ ᱩᱱᱤ ᱫᱚ ᱡᱩᱣᱟᱹᱱ ᱵᱮᱜᱚᱨ ᱵᱟᱯᱞᱟ ᱜᱮᱭᱟ ᱛᱟᱦᱮᱸ ᱠᱟᱱᱟ᱾ ᱟᱨ ᱚᱱᱠᱟ ᱞᱮᱠᱟ ᱚᱱᱟ ᱥᱚᱢᱚᱭ ᱟᱹᱰᱤ ᱢᱚᱦᱚᱛᱯᱩᱨᱱ ᱥᱚᱢᱚᱭ ᱩᱱᱤ ᱞᱟᱹᱜᱤᱫ ᱦᱚᱸ ᱟᱨ ᱤᱧ ᱞᱟᱹᱜᱤᱫ ᱦᱚᱸ᱾ ᱟᱨ ᱚᱸᱰᱮ ᱛᱟᱦᱮᱸ ᱠᱟᱱ ᱤᱭᱟᱹᱛᱮ ᱛᱤᱱ ᱯᱤᱪᱷᱟᱹ ᱪᱷᱩᱴᱤ ᱦᱩᱭᱩᱜᱼᱟ, ᱠᱷᱟᱥ ᱠᱟᱨᱛᱮ ᱣᱤᱠᱮᱱᱰ ᱨᱮ, ᱟᱨ ᱩᱱᱤ ᱫᱚ ᱟᱹᱞᱤᱧ ᱡᱩᱨᱤᱯᱟᱹᱨᱤ ᱞᱤᱧ ᱛᱟᱦᱮᱸ ᱠᱟᱱ ᱤᱭᱟᱹᱛᱮ ᱟᱹᱞᱤᱧ ᱴᱷᱮᱱᱮ ᱦᱤᱡᱩᱜ ᱠᱟᱱ ᱛᱟᱦᱮᱸᱜᱼᱟ᱾ ᱟᱨ ᱫᱤᱱ ᱯᱤᱪᱷᱟᱹ ᱚᱸᱰᱮ ᱦᱳᱥᱴᱮᱞ ᱨᱮᱭ ᱛᱟᱦᱮᱱᱟ, ᱚᱠᱟ ᱫᱚ ᱡᱚᱢ ᱧᱩ ᱠᱚ ᱚᱱᱠᱟᱱᱟᱜ, ᱦᱳᱥᱴᱮᱞ ᱨᱮ ᱛᱟᱦᱮᱱ ᱛᱮ ᱡᱚᱛᱚ ᱚᱠᱚᱭ ᱦᱳᱥᱴᱮᱞ ᱡᱤᱭᱚᱱ ᱵᱚᱱ ᱵᱤᱛᱟᱹᱣ ᱟᱠᱟᱫ ᱵᱚᱱ ᱵᱟᱰᱟᱭᱟ, ᱚᱠᱟ ᱚᱠᱟ ᱡᱚᱢ ᱧᱩ ᱪᱮᱧᱡᱽ ᱞᱟᱹᱜᱤᱫ ᱦᱚᱸ᱾ ᱟᱫᱚᱭ ᱦᱤᱡᱩᱜᱼᱟ ᱟᱨ ᱟᱹᱰᱤ ᱢᱚᱡᱟᱠ ᱠᱟᱛᱮ ᱜᱮ, "ᱛᱮᱧᱟᱝ, ᱤᱧ ᱫᱚᱧ ᱫᱤᱥᱟᱹᱣ ᱠᱟᱫᱟ, ᱟᱢ ᱥᱮᱫ ᱨᱮ ᱥᱩᱠᱨᱤ ᱦᱟᱨᱟᱣ ᱟᱠᱟᱱ", ᱟᱨ ᱚᱱᱠᱟ ᱞᱮᱠᱟ ᱢᱚᱡᱟᱠ ᱠᱟᱛᱮ ᱮ ᱦᱤᱡᱩᱜᱼᱟ ᱟᱨ ᱵᱩᱡᱷᱟᱹᱣᱟ᱾ ᱟᱨ ᱦᱟᱯᱛᱟ ᱯᱤᱪᱷᱟᱹ, ᱟᱨ ᱱᱤᱛᱚᱜ ᱚᱠᱚᱭ ᱚᱸᱰᱮ ᱥᱤᱫᱟᱹ ᱠᱟᱹᱱᱦᱩ ᱤᱭᱩᱱᱤᱵᱷᱟᱨᱥᱤᱴᱤ ᱨᱮ ᱵᱷᱟᱭᱤᱥ ᱪᱟᱱᱥᱮᱞᱚᱨ ᱠᱟᱱᱟᱭ ᱰᱚᱠᱴᱚᱨ ᱥᱳᱱᱟ ᱡᱷᱟᱨᱤᱭᱟ ᱢᱤᱸᱡᱽ, ᱩᱱᱤ ᱨᱮᱱ ᱚᱲᱟᱜ ᱦᱚᱲ, ᱵᱟᱵᱟ ᱦᱚᱲ ᱰᱚᱠᱴᱚᱨ ᱵᱮᱛᱩᱭᱮᱞ ᱮᱠᱠᱟ, ᱩᱱᱤ ᱛᱟᱹᱞᱤᱧ ᱟᱹᱞᱤᱧ ᱫᱚ ᱥᱚᱸᱜᱮ ᱛᱮᱞᱤᱧ ᱛᱟᱦᱮᱸ ᱠᱟᱱᱟ᱾ ᱟᱨ ᱱᱚᱝᱠᱟ ᱞᱮᱠᱟ ᱟᱞᱮ ᱫᱚ ᱢᱤᱫᱴᱮᱡ ᱴᱤᱢ ᱛᱟᱦᱮᱸ ᱠᱟᱱ ᱛᱟᱞᱮᱭᱟ᱾ ᱰᱚᱠᱴᱚᱨ ᱵᱮᱛᱩᱭᱮᱞ ᱚᱠᱚᱭ ᱫᱚ ᱱᱤᱛᱚᱜ ᱚᱸᱰᱮ ᱢᱮᱱᱟᱭ ᱡᱷᱟᱲᱠᱷᱚᱸᱰ ᱨᱮᱜᱮ, ᱟᱨ ᱵᱚᱭᱦᱟ ᱡᱚᱱ ᱥᱚᱨᱮᱱ, ᱦᱟᱯᱛᱟ ᱨᱮ ᱢᱤᱫ ᱫᱚᱢ ᱫᱚ ᱟᱞᱮ ᱞᱮ ᱧᱟᱯᱟᱢ ᱠᱟᱱ ᱛᱟᱦᱮᱸᱱᱟ᱾ ᱟᱨ ᱟᱭᱢᱟ ᱰᱷᱮᱨ ᱚᱱᱠᱟᱱᱟᱜ ᱠᱟᱛᱷᱟ ᱠᱚ ᱱᱤᱛᱚᱜ ᱚᱠᱟᱴᱟᱜ ᱫᱚ ᱵᱤᱥᱚᱯ ᱡᱳᱥᱮᱯ ᱥᱚᱨᱮᱱᱮ ᱞᱟᱹᱭ ᱠᱮᱫ ᱥᱮ ᱩᱱᱤ ᱨᱮᱱ ᱚᱲᱟᱜ ᱦᱚᱲ ᱞᱟᱹᱭ ᱠᱮᱫ, ᱱᱚᱣᱟ ᱠᱚ ᱠᱟᱛᱷᱟ ᱫᱚ ᱥᱟᱹᱨᱤᱭᱟᱜ ᱜᱮ ᱮᱠᱮᱱ ᱛᱟᱭᱚᱢ ᱛᱮᱫᱚ ᱵᱟᱝ, ᱚᱱᱟ ᱞᱟᱦᱟ ᱠᱷᱚᱱ ᱜᱮ ᱪᱮᱫ ᱞᱮᱠᱟ ᱤᱥᱚᱨ ᱫᱚᱭ ᱛᱮᱭᱟᱨ ᱮᱫᱮ ᱠᱟᱱ ᱛᱟᱦᱮᱸᱜᱼᱟ, ᱱᱚᱣᱟ ᱠᱚ ᱠᱟᱛᱷᱟ ᱩᱱᱤᱭᱟᱜ ᱡᱤᱭᱚᱱ ᱨᱮ ᱧᱮᱞᱚᱜᱚᱜ ᱠᱟᱱ ᱛᱟᱦᱮᱸᱜᱼᱟ᱾ ᱟᱨ ᱛᱤᱨᱮ ᱚᱱᱟ ᱚᱠᱛᱮ ᱨᱮ ᱟᱞᱮ ᱠᱚ ᱞᱮ ᱜᱟᱞᱢᱟᱨᱟᱣ ᱠᱟᱱ ᱛᱟᱦᱮᱸᱜᱼᱟ, ᱟᱨ ᱤᱱᱟᱹ ᱛᱟᱭᱚᱢ ᱛᱮ ᱩᱱᱤᱭᱟᱜ ᱥᱮᱵᱚᱠᱟᱭ ᱠᱚ ᱧᱮᱞ ᱮᱱᱟ, ᱟᱨ ᱥᱮ ᱱᱤᱛᱚᱜ ᱚᱠᱟᱴᱟᱜ ᱱᱤᱛᱚᱜ ᱱᱚᱣᱟ ᱥᱟᱹᱫᱷᱤᱱ ᱥᱚᱱᱚᱛ ᱥᱟᱱᱛᱟᱞ ᱯᱨᱳᱜᱨᱟᱢ ᱥᱮ ᱪᱮᱱᱮᱞ ᱱᱚᱣᱟ ᱵᱮᱱᱟᱣ ᱟᱠᱟᱱ ᱥᱮ ᱱᱚᱣᱟ ᱨᱮᱭᱟᱜ ᱠᱩᱠᱢᱩ ᱛᱟᱦᱮᱸ ᱠᱟᱱ, ᱱᱚᱣᱟ ᱫᱚ ᱩᱱ ᱠᱷᱚᱱ ᱜᱮ ᱤᱥᱚᱨ ᱫᱚ ᱪᱮᱫ ᱞᱮᱠᱟᱭ ᱥᱟᱯᱲᱟᱣ ᱤᱫᱤ ᱠᱟᱱ ᱛᱟᱦᱮᱸᱜᱼᱟ, ᱛᱮᱭᱟᱨ ᱤᱫᱤ ᱠᱟᱱ ᱛᱟᱦᱮᱸᱜᱼᱟ᱾ ᱟᱨ ᱤᱧ ᱢᱮᱱ ᱠᱮᱭᱟ, ᱟᱭᱢᱟ ᱰᱷᱮᱨ ᱠᱟᱛᱷᱟ ᱩᱱᱤ ᱠᱷᱚᱱ ᱦᱚᱸ ᱤᱧ ᱦᱚᱸ ᱤᱧ ᱪᱮᱫ ᱫᱟᱲᱮᱭᱟᱜ ᱠᱟᱱᱟ᱾ ᱟᱨ ᱢᱤᱫ ᱵᱟᱨ ᱠᱟᱛᱷᱟ ᱟᱭᱢᱟ ᱰᱷᱮᱨ ᱦᱩᱭ ᱫᱟᱲᱮᱭᱟᱜᱼᱟ, ᱢᱮᱱᱠᱷᱟᱱ ᱮᱠᱮᱱ ᱯᱩᱱᱭᱟ ᱠᱟᱛᱷᱟ, ᱛᱩᱨᱩᱭ ᱜᱚᱴᱮᱡ ᱠᱟᱛᱷᱟ ᱤᱧ ᱞᱟᱹᱭᱟ, ᱟᱨ ᱚᱱᱟ ᱫᱚ ᱛᱩᱨᱩᱭ ᱜᱚᱴᱮᱡ ᱯᱤ, ᱯᱤ ᱛᱮ ᱤᱧ ᱫᱚᱧ ᱮᱦᱚᱵᱟ᱾ ᱚᱠᱟ ᱫᱚ ᱞᱟᱦᱟ ᱨᱮᱦᱚᱸ ᱵᱟᱨᱭᱟ ᱠᱟᱛᱷᱟ ᱦᱮᱡ ᱪᱩᱠᱟᱹᱣ ᱟᱠᱟᱱᱟ᱾ ᱩᱱᱤᱭᱟᱜ ᱥᱮᱵᱚᱠᱟᱭ ᱵᱟᱵᱚᱫ ᱛᱮ ᱯᱮᱭᱟ ᱯᱤ, ᱟᱨ ᱩᱱᱤᱭᱟᱜ ᱡᱤᱵᱚᱱ ᱵᱟᱵᱚᱫ ᱛᱮ ᱯᱮᱭᱟ ᱯᱤ, ᱟᱨ ᱯᱟᱹᱦᱤᱞᱟᱜ ᱤᱝᱞᱤᱥ ᱯᱤ᱾ ᱚᱱᱟ ᱯᱟᱹᱦᱤᱞᱟᱜ ᱯᱤ ᱫᱚ ᱱᱚᱣᱟ ᱜᱮ ᱡᱮ ᱩᱱᱤ ᱫᱚ ᱥᱮᱵᱚᱠᱟᱭ ᱨᱮ ᱢᱤᱫᱴᱮᱡ ᱯᱨᱟᱭᱳᱨᱤᱴᱤ ᱛᱟᱦᱮᱸ ᱠᱟᱱ ᱛᱟᱭᱟ, ᱵᱩᱡᱷᱟᱹᱣ ᱟᱠᱟᱫ ᱛᱟᱦᱮᱸᱜ ᱟᱭ᱾ ᱮᱱᱟᱱᱚᱜ ᱯᱟᱥᱴᱚᱨ ᱜᱚᱜᱚ ᱠᱷᱚᱡ ᱵᱚᱱ ᱟᱸᱡᱚᱢᱮᱫ ᱠᱟᱱ ᱛᱟᱦᱮᱸᱜᱼᱟ ᱡᱮ ᱯᱨᱟᱭᱳᱨᱤᱴᱤ, ᱟᱭᱟᱜ ᱥᱮᱵᱚᱠᱟᱭ ᱨᱮ ᱢᱤᱫᱴᱮᱡ ᱯᱨᱟᱭᱳᱨᱤᱴᱤ ᱫᱚᱦᱚ ᱟᱠᱟᱫ ᱛᱟᱦᱮᱸᱜᱼᱟ᱾ ᱟᱨ ᱚᱱᱟ ᱫᱚ ᱤᱧ ᱞᱟᱹᱜᱤᱫ ᱟᱨ ᱥᱮ ᱟᱵᱚ ᱥᱟᱱᱟᱢ ᱠᱚ ᱞᱟᱹᱜᱤᱫ ᱜᱮ᱾ ᱟᱨ ᱱᱚᱣᱟ ᱫᱚ ᱮᱠᱮᱱ ᱥᱮᱵᱚᱠᱟᱭ ᱮᱦᱚᱵ ᱠᱟᱛᱮ ᱫᱚ ᱵᱟᱝ, ᱩᱱᱤ ᱟᱡ ᱛᱤᱨᱮ ᱛᱮᱭᱟᱨᱚᱜ ᱠᱟᱱ ᱛᱟᱦᱮᱸᱜᱼᱟ, ᱵᱟᱭᱵᱚᱞ ᱠᱚᱞᱮᱡᱽ ᱨᱮ ᱛᱟᱦᱮᱸ ᱠᱟᱱᱟ, ᱩᱱ ᱠᱷᱚᱡ ᱜᱮ ᱚᱱᱟ ᱯᱨᱟᱭᱳᱨᱤᱴᱤ ᱫᱚ ᱟᱹᱰᱤ ᱢᱚᱡᱽ ᱛᱮ ᱵᱩᱡᱷᱟᱹᱣ ᱟᱠᱟᱫ ᱛᱟᱦᱮᱸᱜᱼᱟ ᱡᱮ ᱥᱮᱵᱚᱠᱟᱭ ᱫᱚ ᱪᱮᱫ ᱠᱟᱱᱟ᱾ ᱟᱨ ᱥᱮᱵᱚᱠᱟᱭ ᱨᱮᱦᱚᱸ ᱯᱨᱟᱭᱳᱨᱤᱴᱤ ᱫᱚ ᱱᱚᱣᱟ ᱡᱮ ᱪᱟᱨᱪ ᱯᱞᱟᱱᱴᱤᱝ, ᱥᱮᱣᱠᱟᱭ ᱨᱮᱦᱚᱸ ᱟᱭᱢᱟ ᱰᱷᱮᱨ ᱡᱤᱱᱤᱥ ᱠᱚ ᱢᱮᱱᱟᱜᱼᱟ ᱥᱮᱣᱠᱟᱭ ᱵᱷᱤᱛᱨᱤ ᱨᱮ, ᱢᱮᱱᱠᱷᱟᱱ ᱩᱱᱤᱭᱟᱜ ᱯᱨᱟᱭᱳᱨᱤᱴᱤ ᱫᱚ ᱛᱟᱦᱮᱸ ᱠᱟᱱ ᱛᱟᱭᱟ ᱪᱟᱨᱪ ᱯᱞᱟᱱᱴᱤᱝ, ᱟᱹᱭᱩᱨ ᱠᱚ ᱪᱮᱫ ᱞᱮᱠᱟ ᱛᱮ ᱢᱟᱸᱰᱮᱨ ᱠᱟᱹᱢᱤ ᱨᱮ ᱞᱟᱦᱟ ᱠᱚ᱾ ᱟᱨ ᱫᱚᱥᱟᱨᱟᱜ P ᱫᱚ ᱛᱟᱦᱮᱸ ᱠᱟᱱᱟ, ᱥᱮ ᱤᱧ ᱞᱟᱹᱜᱤᱫ ᱛᱮᱦᱮᱧ ᱧᱮᱞᱮᱫ ᱠᱟᱱ ᱥᱮ ᱚᱠᱟᱴᱟᱜ ᱛᱮᱦᱮᱧ ᱟᱵᱚ ᱥᱟᱱᱟᱢ ᱠᱚᱵᱚᱱ ᱟᱴᱠᱟᱨ ᱫᱟᱲᱮᱭᱟᱜ ᱠᱟᱱ, ᱚᱱᱟ ᱥᱮᱣᱠᱟᱭ ᱨᱮ ᱴᱟᱨᱜᱮᱴ ᱯᱤᱯᱚᱞ ᱫᱚ ᱥᱟᱱᱛᱷᱟᱞ᱾ ᱟᱨ ᱛᱤᱨᱮ ᱚᱸᱰᱮ ᱵᱮᱝᱜᱟᱞᱳᱨ ᱨᱮ ᱛᱟᱦᱮᱸ ᱠᱟᱱ ᱨᱮᱜᱮ ᱡᱟᱣᱜᱮ ᱚᱸᱰᱮ ᱞᱮ ᱧᱟᱯᱟᱢᱟ, ᱤᱱᱟᱹ ᱠᱟᱛᱷᱟ ᱜᱮ ᱡᱮ ᱥᱟᱱᱛᱷᱟᱞ ᱱᱮᱯᱟᱞ ᱨᱮ ᱪᱟᱦᱮ ᱡᱷᱟᱲᱠᱷᱚᱸᱰ ᱨᱮ, ᱟᱨ ᱟᱹᱰᱤ ᱡᱟᱹᱥᱛᱤ ᱫᱚ ᱡᱷᱟᱲᱠᱷᱚᱸᱰ ᱨᱮᱭᱟᱜ ᱜᱮ ᱮᱱᱛᱮ ᱚᱸᱰᱮ ᱫᱩᱢᱠᱟ ᱨᱮ ᱛᱟᱦᱮᱸ ᱠᱟᱱᱛᱮ ᱦᱚᱲ ᱚᱵᱚᱥᱛᱷᱟᱭ ᱧᱮᱞ ᱟᱠᱟᱫ ᱛᱟᱦᱮᱸ ᱠᱟᱱ ᱤᱭᱟᱹᱛᱮ ᱡᱮ ᱪᱮᱫ ᱞᱮᱠᱟᱛᱮ ᱩᱱᱠᱩ ᱵᱟᱧᱪᱟᱣ ᱠᱚ ᱧᱟᱢᱟ᱾ ᱟᱫᱚ ᱚᱱᱟ ᱤᱭᱟᱹᱛᱮ ᱟᱹᱰᱤ ᱥᱯᱚᱥᱴ, ᱟᱹᱰᱤ ᱠᱞᱤᱭᱟᱨ ᱩᱱᱤ ᱫᱚ ᱴᱟᱨᱜᱮᱴ ᱯᱤᱯᱚᱞ ᱵᱟᱵᱚᱫ ᱛᱮ ᱵᱟᱰᱟᱭ ᱠᱟᱱ ᱛᱟᱦᱮᱸᱱᱟ᱾ ᱟᱭᱢᱟ ᱰᱷᱮᱨ ᱯᱤᱯᱚᱞ ᱜᱨᱩᱯ ᱢᱮᱱᱟᱜ ᱠᱚᱣᱟ, ᱢᱮᱱᱠᱷᱟᱱ ᱩᱱᱤᱭᱟᱜ ᱥᱮᱣᱠᱟᱭ ᱨᱮ ᱫᱚ ᱟᱹᱰᱤ ᱥᱯᱚᱥᱴ ᱴᱟᱨᱜᱮᱴ ᱯᱤᱯᱚᱞ ᱠᱚ ᱛᱟᱦᱮᱸ ᱠᱟᱱᱟ, ᱚᱱᱮ ᱚᱠᱚᱭ ᱫᱚ ᱥᱟᱱᱛᱷᱟᱞ ᱠᱟᱱ ᱠᱚ, ᱟᱨ ᱥᱟᱱᱛᱷᱟᱞ ᱞᱟᱹᱜᱤᱫ ᱛᱮᱦᱮᱧ ᱱᱤᱛᱚᱜ ᱱᱩᱱ ᱢᱟᱨᱟᱝ ᱯᱨᱳᱜᱨᱟᱢ ᱦᱚᱸ ᱮᱦᱚᱵ ᱮᱱᱟ, ᱟᱨ ᱩᱱᱤᱭᱟᱜ ᱟᱭᱟᱜ ᱥᱮᱣᱠᱟᱭ ᱨᱮ ᱟᱭᱟᱜ ᱡᱤᱵᱚᱱᱮ ᱵᱤᱛᱟᱹᱣ ᱠᱮᱫᱟ᱾ ᱟᱨ ᱤᱱᱟᱹ ᱠᱟᱛᱮ ᱛᱮᱥᱟᱨᱟᱜ ᱫᱚ ᱯᱞᱮᱥ, ᱟᱹᱰᱤ ᱥᱟᱯᱷᱟ ᱛᱮᱭ ᱛᱟᱦᱮᱸ ᱠᱟᱱᱟ, ᱵᱟᱰᱟᱭ ᱠᱟᱱ ᱛᱟᱦᱮᱸᱜᱼᱟ ᱡᱮ ᱚᱱᱟ ᱡᱟᱭᱜᱟ ᱥᱟᱱᱛᱷᱟᱞ ᱛᱮᱦᱮᱧ ᱵᱟᱝᱞᱟᱫᱮᱥ ᱨᱮᱦᱚᱸ ᱢᱮᱱᱟᱜ ᱠᱚᱣᱟ, ᱵᱷᱩᱴᱟᱱ ᱨᱮ ᱢᱮᱱᱟᱜ ᱠᱚᱣᱟ, ᱱᱮᱯᱟᱞ ᱨᱮ ᱢᱮᱱᱟᱜ ᱠᱚᱣᱟ, ᱢᱮᱱᱠᱷᱟᱱ ᱩᱱᱤ ᱟᱹᱰᱤ ᱥᱯᱚᱥᱴ ᱛᱮ ᱚᱸᱰᱮ ᱵᱮᱝᱜᱟᱞᱳᱨ ᱨᱮᱭ ᱛᱟᱦᱮᱸ ᱠᱟᱱ ᱛᱮᱜᱮ ᱩᱱᱤᱭᱟᱜ ᱴᱟᱨᱜᱮᱴ ᱠᱚᱢᱭᱩᱱᱤᱴᱤ, ᱴᱟᱨᱜᱮᱴ ᱯᱤᱯᱚᱞ ᱟᱨ ᱴᱟᱨᱜᱮᱴ ᱯᱞᱮᱥ ᱫᱚ ᱤᱧ ᱫᱚ ᱡᱷᱟᱲᱠᱷᱚᱸᱰ ᱨᱮᱜᱮ᱾ ᱟᱭᱢᱟ ᱫᱷᱟᱣ ᱛᱮ ᱤᱧ ᱫᱚ ᱱᱚᱣᱟᱧ ᱢᱮᱛᱟᱭ ᱠᱟᱱ ᱛᱟᱦᱮᱸᱜᱼᱟ, ᱮᱱᱛᱮ ᱞᱩᱛᱷᱨᱟᱱᱟᱜ ᱥᱮᱣᱠᱟᱭᱤᱧ ᱵᱟᱰᱟᱭ ᱤᱭᱟᱹᱛᱮ, ᱟᱨ ᱱᱮᱯᱟᱞ ᱢᱤᱫᱴᱮᱡ ᱪᱟᱨᱪ ᱯᱞᱟᱱᱴᱤᱝ ᱨᱮ ᱟᱹᱰᱤ ᱟᱸᱴ ᱞᱟᱦᱟᱣ ᱟᱠᱟᱱ ᱤᱭᱟᱹᱛᱮ ᱱᱮᱯᱟᱞ ᱨᱮ ᱟᱢᱟᱜ ᱟᱹᱰᱤ ᱢᱟᱨᱟᱝ ᱡᱟᱹᱨᱩᱲ ᱢᱮᱱᱟᱜᱼᱟ, ᱞᱩᱛᱷᱨᱟᱱ ᱪᱟᱨᱪ ᱨᱮᱜᱮᱢ ᱦᱮᱡ ᱞᱮᱱᱠᱷᱟᱱ ᱟᱹᱰᱤ ᱵᱮᱥ ᱦᱩᱭᱩᱜᱼᱟ᱾ ᱮᱱᱛᱮ ᱩᱱᱠᱩ ᱚᱲᱟᱜ ᱛᱩᱞᱩᱡ ᱟᱹᱰᱤ ᱡᱳᱨ, ᱟᱹᱰᱤ ᱞᱟᱦᱟ ᱠᱷᱚᱱ ᱜᱮ ᱡᱚᱲᱟᱣ ᱤᱧ ᱛᱟᱦᱮᱸ ᱠᱟᱱᱟ᱾ ᱜᱚᱜᱚ ᱵᱟᱵᱟ ᱮᱱᱟᱱ ᱵᱤᱥᱚᱯ ᱡᱳᱥᱮᱯᱷ ᱥᱚᱨᱮᱱᱮ ᱢᱮᱱ ᱠᱮᱫ ᱞᱮᱠᱟ ᱡᱮ ᱟᱭᱟᱜ ᱜᱷᱟᱨᱚᱸᱡᱽ ᱵᱟᱵᱚᱫ ᱛᱮ ᱟᱡ ᱨᱮᱱ ᱜᱤᱫᱽᱨᱟᱹ ᱠᱚ ᱞᱟᱹᱜᱤᱫ ᱛᱮ ᱟᱹᱰᱤ ᱪᱤᱱᱛᱟᱹ ᱛᱟᱦᱮᱸ ᱠᱟᱱ ᱛᱟᱭᱟ᱾ ᱟᱨ ᱡᱟᱣᱜᱮ ᱠᱚᱭᱡᱚᱝ ᱨᱮ ᱵᱟᱵᱟ ᱛᱩᱞᱩᱡ ᱦᱚᱸ ᱥᱚᱢᱚᱭᱤᱧ ᱵᱤᱛᱟᱹᱣᱮᱫ ᱠᱟᱱ ᱛᱟᱦᱮᱸᱜᱼᱟ, ᱟᱨ ᱩᱱᱤ ᱫᱚ ᱪᱮᱫ ᱞᱮᱠᱟᱛᱮ ᱠᱚᱲᱟ ᱠᱚ ᱥᱮᱣᱠᱟᱭ ᱛᱮᱠᱚ ᱦᱤᱡᱩᱜᱼᱟ, ᱚᱱᱟ ᱢᱤᱫᱴᱮᱡ ᱪᱤᱱᱛᱟᱹ ᱛᱟᱦᱮᱸ ᱠᱟᱱ ᱛᱟᱭᱟ᱾ ᱟᱨ ᱚᱱᱟ ᱞᱮᱠᱟᱛᱮ ᱡᱟᱣᱜᱮᱧ ᱢᱮᱛᱟᱭ ᱠᱟᱱ ᱛᱟᱦᱮᱸᱜᱼᱟ ᱡᱮ ᱱᱮᱯᱟᱞ ᱛᱮ ᱨᱩᱣᱟᱹᱲ ᱦᱤᱡᱩᱜ ᱢᱮ, ᱵᱮᱝᱜᱟᱞᱳᱨ ᱨᱮ ᱛᱟᱦᱮᱸ ᱠᱟᱱ ᱛᱟᱭᱟ᱾ ᱢᱮᱱᱠᱷᱟᱱ ᱩᱱᱤᱭᱟᱜ ᱫᱚ ᱛᱟᱦᱮᱸ ᱠᱟᱱ ᱛᱟᱭᱟ ᱡᱮ ᱡᱷᱟᱲᱠᱷᱚᱸᱰ ᱨᱮ ᱤᱧᱟᱹᱜ ᱦᱚᱦᱚ ᱫᱚ ᱠᱟᱱᱟ ᱡᱷᱟᱲᱠᱷᱚᱸᱰ ᱨᱮ᱾ ᱟᱨ ᱚᱱᱟ ᱤᱭᱟᱹᱛᱮ ᱤᱧ ᱢᱮᱱ ᱫᱟᱲᱮᱭᱟᱜᱼᱟ ᱱᱚᱣᱟ ᱯᱮᱭᱟ P, priority, target people ᱟᱨ ᱴᱟᱨᱜᱮᱴ ᱯᱞᱮᱥ ᱟᱹᱰᱤ ᱥᱟᱯᱷᱟ ᱛᱮ ᱛᱟᱦᱮᱸ ᱠᱟᱱ ᱛᱟᱭᱟ᱾ ᱢᱟᱱᱮ ᱚᱠᱟᱴᱟᱜ ᱫᱚ ᱛᱮᱦᱮᱧ ᱤᱧ ᱞᱟᱹᱜᱤᱫ ᱦᱚᱸ ᱟᱭᱢᱟ ᱫᱷᱟᱣ ᱛᱮ ᱥᱮᱣᱠᱟᱭ ᱨᱮ ᱛᱟᱦᱮᱱ ᱛᱩᱞᱩᱡ ᱦᱚᱸ, ᱠᱟᱹᱢᱤ ᱨᱮ ᱛᱟᱦᱮᱱ ᱛᱩᱞᱩᱡ ᱦᱚᱸ ᱱᱚᱣᱟ ᱯᱨᱟᱭᱳᱨᱤᱴᱟᱭᱤᱡᱽ ᱟᱹᱰᱤ ᱠᱚᱢ ᱜᱮ ᱪᱤᱠᱟᱭᱮᱫ ᱠᱟᱱ ᱤᱭᱟᱹᱛᱮ ᱚᱠᱟ ᱫᱚ ᱥᱟᱠᱥᱮᱥ ᱦᱚᱸ ᱵᱟᱝ ᱧᱟᱢᱚᱜ ᱠᱟᱱᱟ᱾ ᱢᱮᱱᱠᱷᱟᱱ ᱱᱩᱭᱟᱜ ᱡᱤᱵᱚᱱ ᱨᱮ ᱱᱚᱣᱟ ᱯᱮᱭᱟ ᱠᱟᱛᱷᱟ ᱟᱹᱰᱤ ᱥᱩᱨ ᱠᱷᱚᱡ ᱤᱧ ᱧᱮᱞ ᱠᱟᱫᱟ, ᱟᱨ ᱚᱱᱟᱜᱮ ᱤᱧ ᱞᱟᱹᱜᱤᱫ ᱟᱹᱰᱤ ᱢᱟᱨᱟᱝ ᱪᱮᱪᱮᱫᱟᱜ ᱠᱟᱱᱟ ᱟᱨ ᱟᱵᱚ ᱥᱟᱱᱟᱢ ᱠᱚ ᱞᱟᱹᱜᱤᱫ ᱦᱚᱸ᱾ ᱟᱨ ᱯᱮᱭᱟ ᱩᱱᱤᱭᱟᱜ ᱵᱮᱠᱛᱤᱜᱚᱛ ᱡᱤᱵᱚᱱ ᱠᱷᱚᱡ ᱫᱚ ᱱᱚᱣᱟ ᱜᱮ, ᱡᱮ ᱮᱱᱟᱱᱚᱜ ᱵᱤᱥᱚᱯ ᱡᱳᱥᱮᱯ ᱥᱚᱨᱮᱱᱮ ᱢᱮᱱ ᱠᱮᱫ ᱞᱮᱠᱟ, ᱡᱮ ᱩᱱᱟᱹᱜ ᱰᱷᱮᱨ ᱥᱚᱢᱯᱚᱛᱤ, ᱩᱱᱟᱹᱜ ᱰᱷᱮᱨ ᱯᱟᱲᱦᱟᱣ, ᱢᱟᱞᱴᱤ ᱴᱮᱞᱮᱱᱴᱮᱰ, ᱟᱭᱢᱟ ᱰᱷᱮᱨ ᱤᱥᱥᱚᱨ ᱫᱟᱱ ᱵᱚᱨᱫᱟᱱ ᱛᱮ ᱯᱮᱨᱮᱡ ᱟᱠᱟᱫᱮ ᱛᱟᱦᱮᱸ ᱠᱟᱱ ᱨᱮᱦᱚᱸ, ᱩᱱᱤ ᱴᱷᱮᱡ ᱯᱨᱟᱭᱤᱰ ᱵᱟᱝ ᱛᱟᱦᱮᱸ ᱠᱟᱱᱟ᱾ ᱯᱟᱹᱦᱤᱞᱟᱜ ᱯᱤ ᱨᱮᱭᱟᱜ ᱢᱚᱛᱞᱚᱵ ᱩᱱᱤᱭᱟᱜ ᱵᱮᱠᱛᱤᱜᱚᱛ ᱡᱤᱭᱚᱱ ᱨᱮ ᱯᱨᱟᱭᱤᱰ ᱩᱱᱤ ᱨᱮ ᱮᱠᱟᱞ ᱛᱮᱜᱮ ᱛᱤᱥ ᱦᱚᱸ ᱛᱤᱥ ᱵᱟᱝ ᱧᱟᱢ ᱞᱮᱱᱟ᱾ ᱚᱸᱰᱮ ᱵᱮᱝᱜᱟᱞᱳᱨ ᱨᱮ ᱛᱟᱦᱮᱸ ᱠᱟᱱ ᱨᱮ, ᱱᱚᱰᱮ ᱪᱮᱫ ᱞᱮᱠᱟ ᱡᱷᱟᱲᱠᱷᱚᱸᱰ ᱨᱮ ᱠᱟᱹᱢᱤ ᱮᱦᱚᱵ ᱠᱮᱫᱟ, ᱱᱮᱯᱟᱞ ᱛᱮ ᱛᱤᱱ ᱯᱤᱪᱷᱟᱹᱭ ᱦᱤᱡᱩᱜᱼᱟ, ᱡᱟᱣᱜᱮ ᱯᱟᱥᱮᱡ ᱤᱧ ᱫᱚᱭ ᱧᱟᱯᱟᱢ ᱫᱤᱧ ᱠᱟᱱ ᱛᱟᱦᱮᱸᱫ᱾ ᱱᱤᱭᱟᱹ ᱚᱱᱛᱤᱢ ᱫᱷᱚᱢᱟᱜ ᱨᱮᱜᱮ ᱤᱧ ᱫᱚ ᱪᱤᱠᱟ ᱞᱮᱠᱟᱛᱮ ᱵᱟᱹᱧ ᱧᱟᱯᱟᱢ ᱫᱟᱲᱮᱭᱟᱫᱮᱭᱟ, ᱟᱨ ᱵᱟᱠᱷᱟᱡ ᱫᱚ ᱛᱤᱱ ᱯᱤᱪᱷᱟᱹ ᱱᱮᱯᱟᱞᱮ ᱦᱤᱡᱩᱜᱼᱟ, ᱟᱨ ᱱᱮᱯᱟᱞ ᱛᱮ ᱦᱮᱡ ᱞᱮᱱᱠᱷᱟᱡ ᱫᱚ ᱡᱟᱹᱨᱩᱲ ᱛᱮ ᱡᱟᱹᱨᱩᱲ ᱤᱧᱮ ᱧᱟᱯᱟᱢᱤᱧᱟ᱾ ᱮᱱᱛᱮ ᱚᱸᱰᱮ ᱵᱤᱨᱟᱴᱱᱚᱜᱚᱨ ᱜᱮᱧ ᱛᱟᱦᱮᱱ ᱠᱟᱱ ᱤᱭᱟᱹᱛᱮ, ᱟᱨ ᱟᱭᱟᱜ ᱦᱚᱸ ᱚᱠᱟᱴᱟᱜ ᱫᱚ ᱰᱚᱠᱴᱚᱨᱟᱞ ᱨᱤᱥᱟᱨᱪ ᱛᱟᱦᱮᱸ ᱠᱟᱱ ᱛᱟᱭᱟ, ᱚᱱᱟ ᱞᱟᱹᱜᱤᱫ ᱛᱮᱦᱚᱸ ᱵᱟᱞ ᱵᱟᱱᱟᱨ, ᱟᱨ ᱤᱱᱟᱹ ᱥᱚᱸᱜᱮ ᱥᱚᱸᱜᱮ ᱛᱮ ᱥᱮᱣᱠᱟᱭ ᱞᱟᱹᱜᱤᱫ ᱦᱚᱸ᱾ ᱟᱨ ᱫᱚᱥᱟᱨᱟᱜ ᱯᱤ ᱫᱚ ᱯᱚᱡᱤᱥᱚᱱ᱾ ᱩᱱᱤᱭᱟᱜ ᱡᱤᱭᱚᱱ ᱨᱮ ᱱᱚᱣᱟᱧ ᱧᱮᱞ ᱠᱮᱫᱟ ᱡᱮ ᱩᱱᱤ ᱫᱚ ᱛᱤᱥ ᱦᱚᱸ ᱯᱚᱡᱤᱥᱚᱱ ᱫᱚ ᱵᱟᱭ ᱠᱷᱩᱫᱟᱹᱣ ᱞᱮᱫᱟ᱾ ᱯᱚᱡᱤᱥᱚᱱ ᱩᱱᱤᱭᱮ ᱠᱷᱩᱫᱟᱹᱣ ᱠᱮᱫᱮᱭᱟ, ᱢᱮᱱᱠᱷᱟᱱ ᱚᱱᱟ ᱞᱟᱹᱜᱤᱫ ᱨᱮᱸᱜᱮᱡ ᱵᱟᱝ ᱛᱟᱦᱮᱸ ᱠᱟᱱ ᱛᱟᱭᱟ᱾ ᱛᱤᱥ ᱦᱚᱸ ᱟᱭᱟᱜ ᱡᱤᱭᱚᱱ ᱨᱮ ᱚᱱᱟ ᱫᱚ ᱞᱚᱠᱥᱭᱚ ᱵᱟᱭ ᱵᱮᱱᱟᱣ ᱞᱮᱫᱟ ᱡᱮ ᱤᱧ ᱫᱚᱧ ᱱᱚᱝᱠᱟ ᱞᱮᱠᱷᱟᱡ ᱥᱮ ᱱᱚᱝᱠᱟᱧ ᱥᱮᱣᱠᱟᱭ ᱞᱮᱠᱷᱟᱡ ᱱᱚᱣᱟ ᱯᱚᱡᱤᱥᱚᱱ ᱨᱮᱧ ᱥᱮᱴᱮᱨᱚᱜᱼᱟ᱾ ᱢᱮᱱᱠᱷᱟᱱ ᱮᱠᱮᱱ ᱩᱱᱤ ᱫᱚ ᱟᱭᱟᱜ ᱡᱤᱭᱚᱱ ᱨᱮ ᱥᱮᱣᱠᱟᱭ ᱜᱮ ᱛᱟᱦᱮᱸ ᱠᱟᱱ ᱛᱟᱭᱟ᱾ ᱯᱨᱟᱭᱤᱰ ᱵᱟᱝ ᱛᱟᱦᱮᱸ ᱠᱟᱱ ᱛᱟᱭᱟ, ᱯᱚᱡᱤᱥᱚᱱ ᱞᱟᱹᱜᱤᱫ ᱩᱱᱤ ᱫᱚ ᱵᱟᱭ ᱠᱷᱩᱫᱟᱹᱣ ᱞᱮᱫᱟ, ᱟᱨ ᱚᱱᱛᱤᱢ ᱨᱮ ᱩᱱᱤ ᱨᱮ ᱢᱤᱫᱴᱮᱡ ᱯᱮᱥᱮᱱᱥ ᱛᱟᱦᱮᱸ ᱠᱟᱱ, ᱟᱹᱰᱤ ᱢᱟᱨᱟᱝ ᱯᱮᱥᱮᱱᱥ ᱛᱟᱦᱮᱸ ᱠᱟᱱ ᱛᱟᱭᱟ᱾ ᱟᱨ ᱚᱱᱟ ᱤᱭᱟᱹ ᱛᱮᱜᱮ ᱮᱱᱟᱱ ᱠᱷᱚᱡ ᱦᱚᱸᱵᱚᱱ ᱟᱸᱡᱚᱢ ᱟᱹᱜᱩ ᱠᱟᱫᱟ ᱟᱨ ᱥᱮᱵᱚᱱ ᱵᱟᱰᱟᱭᱟ, ᱩᱱᱤᱭᱟᱜ ᱡᱤᱭᱚᱱ ᱨᱮ ᱩᱱᱟᱹᱜ ᱟᱞᱜᱟ ᱫᱚ ᱵᱟᱝ ᱛᱟᱦᱮᱸ ᱠᱟᱱᱟ᱾ ᱪᱟᱦᱮ ᱥᱠᱩᱞ ᱥᱮ ᱪᱟᱦᱮ ᱠᱚᱞᱮᱡᱽ ᱞᱟᱭᱤᱯᱷ ᱨᱮ ᱥᱮ ᱵᱟᱭᱵᱮᱞ ᱠᱚᱞᱮᱡᱽ ᱨᱮ ᱪᱟᱞᱟᱣᱮᱱ ᱨᱮᱦᱚᱸ, ᱚᱸᱰᱮ ᱦᱚᱸ ᱟᱭᱢᱟ ᱰᱷᱮᱨ ᱠᱟᱛᱷᱟ ᱛᱤᱨᱮ ᱩᱱᱤ ᱵᱚᱱ ᱵᱤᱫᱟᱹᱭ ᱫᱮ ᱠᱟᱱ ᱛᱟᱦᱮᱸᱜᱼᱟ, ᱚᱱᱛᱤᱢ ᱥᱚᱝᱥᱠᱟᱨ ᱦᱤᱞᱳᱜ, ᱩᱱ ᱦᱤᱞᱳᱜ ᱤᱧ ᱟᱸᱡᱚᱢᱮᱫ ᱠᱟᱱ ᱛᱟᱦᱮᱸᱜᱼᱟ ᱜᱚᱦᱟ ᱠᱚ ᱪᱮᱫ ᱞᱮᱠᱟ ᱠᱚᱞᱮᱡᱽ ᱨᱮ ᱟᱭᱟᱜ ᱥᱚᱢᱚᱭᱮ ᱵᱤᱛᱟᱹᱣ ᱠᱮᱫᱟ᱾ ᱩᱱᱟᱹᱜ ᱟᱞᱜᱟ ᱫᱚ ᱵᱟᱝ ᱛᱟᱦᱮᱸ ᱠᱟᱱᱟ, ᱢᱮᱱᱠᱷᱟᱱ ᱩᱱᱤ ᱨᱮ ᱢᱤᱫᱴᱮᱡ ᱯᱮᱥᱮᱱᱥ ᱛᱟᱦᱮᱸ ᱠᱟᱱᱟ᱾ ᱟᱨ ᱯᱮᱥᱮᱱᱥ ᱫᱚ ᱱᱚᱣᱟ ᱜᱮ, ᱢᱤᱫᱴᱮᱡ ᱥᱮᱣᱠᱟᱭ ᱞᱟᱹᱜᱤᱫ, ᱢᱤᱫᱴᱮᱡ ᱦᱚᱦᱚ ᱞᱟᱹᱜᱤᱫ᱾ ᱟᱨ ᱱᱚᱣᱟ ᱠᱚ ᱟᱹᱰᱤ ᱥᱟᱯᱷᱟ ᱛᱮ ᱩᱱᱤᱭᱮ ᱵᱟᱰᱟᱭ ᱠᱟᱱ ᱛᱟᱦᱮᱸ ᱠᱟᱱ ᱤᱭᱟᱹᱛᱮ ᱚᱱᱛᱤᱢ ᱦᱟᱹᱵᱤᱡ ᱱᱚᱣᱟ ᱠᱚ ᱠᱟᱛᱷᱟ ᱩᱱᱤ ᱨᱮ ᱛᱟᱦᱮᱸ ᱠᱟᱱᱟ᱾ ᱟᱨ ᱚᱱᱮ ᱚᱱᱟᱜᱮ ᱛᱮᱦᱮᱧ ᱟᱵᱚ ᱥᱟᱱᱟᱢ ᱠᱚ ᱞᱟᱹᱜᱤᱫ ᱵᱷᱟᱵᱽᱱᱟ ᱨᱮᱭᱟᱜ ᱠᱟᱛᱷᱟ ᱠᱟᱱ ᱜᱮᱭᱟ ᱡᱮ ᱟᱵᱚ ᱛᱟᱞᱟᱨᱮ ᱛᱮᱦᱮᱧ ᱩᱱᱤ ᱵᱟᱹᱱᱩᱭᱟ, ᱢᱮᱱᱠᱷᱟᱱ ᱢᱤᱫ ᱵᱟᱨ ᱠᱟᱛᱷᱟ ᱥᱮ ᱱᱚᱣᱟ ᱚᱱᱮᱧ ᱢᱮᱱ ᱠᱮᱫ, ᱤᱱᱟᱹ ᱥᱚᱸᱜᱮ ᱛᱮ ᱟᱭᱢᱟ ᱰᱷᱮᱨ ᱠᱟᱛᱷᱟ ᱠᱚᱦᱚᱸ ᱚᱱᱟᱭ ᱵᱟᱹᱜᱤ ᱦᱚᱴᱚ ᱠᱟᱫᱟ᱾ ᱚᱱᱮ ᱚᱠᱟᱴᱟᱜ ᱫᱚ ᱛᱮᱦᱮᱧ ᱟᱵᱚ ᱞᱟᱹᱜᱤᱫ ᱢᱤᱫᱴᱮᱡ ᱤᱧ ᱢᱮᱱ ᱠᱮᱭᱟ ᱢᱟᱨᱜᱚᱫᱚᱨᱥᱚᱱ ᱞᱮᱠᱟ, ᱨᱳᱰ ᱢᱮᱯ ᱞᱮᱠᱟ ᱦᱩᱭ ᱠᱟᱱᱟ᱾ ᱟᱨ ᱚᱱᱟ ᱛᱮᱜᱮ ᱥᱟᱹᱨᱤᱜᱮ ᱟᱵᱚ ᱥᱟᱱᱟᱢ ᱠᱚ ᱥᱮ ᱤᱧ ᱞᱟᱹᱜᱤᱫ ᱦᱚᱸ ᱛᱮᱦᱮᱧ ᱱᱚᱣᱟ ᱦᱳᱯ ᱯᱷᱚᱨ ᱥᱟᱱᱛᱟᱞ ᱪᱮᱱᱮᱞ ᱨᱮ ᱟᱭᱢᱟ ᱫᱷᱟᱣ ᱛᱮ ᱵᱤᱥᱚᱯ ᱡᱳᱥᱮᱯᱷ ᱥᱚᱨᱮᱱ ᱛᱩᱞᱩᱡ ᱜᱟᱞᱢᱟᱨᱟᱣ ᱨᱮ ᱩᱱᱟᱹᱜ ᱰᱷᱮᱨ ᱥᱚᱢᱚᱭ ᱵᱟᱹᱱᱩᱜᱼᱟ, ᱢᱮᱱᱠᱷᱟᱱ ᱛᱮᱦᱮᱧ ᱚᱠᱟᱴᱟᱜ ᱫᱚ ᱵᱚᱭᱦᱟ ᱥᱩᱥᱤᱞ ᱤᱥᱚᱨᱟᱜ ᱠᱟᱛᱷᱟᱭ ᱞᱟᱹᱭ ᱠᱮᱫ, ᱟᱨ ᱚᱠᱟᱴᱟᱜ ᱛᱮᱦᱮᱧ ᱱᱩᱭᱟᱜ ᱠᱩᱠᱢᱩ ᱛᱮᱦᱮᱧ ᱟᱸᱡᱚᱢᱚᱜ ᱠᱟᱱ, ᱟᱨ ᱥᱮ ᱟᱯᱱᱟᱨ ᱦᱚᱸ ᱚᱱᱟ ᱥᱮᱣᱠᱟᱭ ᱞᱟᱹᱜᱤᱫ ᱢᱮᱱᱟᱜ, ᱚᱱᱟ ᱞᱟᱹᱜᱤᱫ ᱥᱚᱢᱚᱨᱯᱤᱛ ᱢᱤᱱᱟᱹᱧ ᱤᱭᱟᱹᱛᱮ, ᱦᱩᱭ ᱫᱟᱲᱮᱭᱟᱜᱼᱟ ᱫᱟᱨᱟᱭ ᱠᱟᱱ ᱫᱤᱱ ᱨᱮ ᱪᱮᱫ ᱞᱮᱠᱟᱛᱮ ᱤᱧ ᱵᱮᱠᱛᱤᱜᱚᱛ ᱡᱤᱭᱚᱱ ᱦᱚᱸ ᱚᱠᱟᱴᱟᱜ ᱵᱚᱭᱦᱟ ᱡᱚᱱ ᱥᱚᱨᱮᱱ ᱠᱩᱠᱢᱩᱭᱮ ᱧᱮᱞ ᱞᱮᱫ, ᱱᱚᱣᱟ ᱨᱮ ᱪᱮᱫ ᱞᱮᱠᱟᱛᱮ ᱟᱨᱦᱚᱸ ᱫᱟᱨᱟᱭ ᱠᱟᱱ ᱫᱤᱱ ᱨᱮ ᱤᱧ ᱵᱮᱠᱛᱤᱜᱚᱛ ᱨᱩᱯ ᱛᱮᱦᱚᱸ ᱪᱮᱫ ᱞᱮᱠᱟᱛᱮᱧ ᱞᱟᱦᱟ ᱫᱟᱲᱮᱭᱟᱜᱼᱟ, ᱪᱮᱫ ᱞᱮᱠᱟᱛᱮᱧ ᱜᱚᱲᱚ ᱫᱟᱲᱮᱭᱟᱜᱼᱟ, ᱚᱱᱟ ᱞᱟᱹᱜᱤᱫ ᱤᱧ ᱦᱚᱸ ᱤᱥᱚᱨ ᱴᱷᱮᱱ ᱤᱧ ᱠᱚᱭᱮᱫ ᱠᱟᱱᱟ᱾ ᱟᱨ ᱱᱚᱣᱟ ᱞᱟᱹᱜᱤᱫ ᱫᱚ ᱤᱧ ᱞᱟᱹᱜᱤᱫ ᱦᱚᱸ ᱱᱤᱛᱚᱜ ᱢᱤᱫᱴᱮᱡ ᱵᱳᱡᱽ ᱨᱮᱭᱟᱜ ᱵᱤᱥᱚᱭ ᱜᱮ ᱦᱩᱭ ᱟᱠᱟᱱᱟ᱾ ᱛᱮᱦᱮᱧ ᱚᱠᱟᱴᱟᱜ ᱟᱵᱚ ᱵᱚᱱ ᱡᱚᱲᱟᱣ ᱟᱠᱟᱱ ᱟᱨ ᱩᱱᱤᱭᱟᱜ ᱵᱚᱱ ᱟᱸᱡᱚᱢᱮᱫ ᱠᱟᱱ, ᱟᱨ ᱛᱮᱦᱮᱧ ᱚᱠᱟᱴᱟᱜ ᱟᱵᱚ ᱡᱚᱛᱚ ᱥᱟᱱᱛᱟᱞ, ᱪᱟᱦᱮ ᱱᱮᱯᱟᱞ ᱨᱮ, ᱪᱟᱦᱮ ᱡᱷᱟᱲᱠᱷᱚᱸᱰ ᱨᱮ, ᱪᱟᱦᱮ ᱵᱟᱝᱞᱟᱫᱮᱥ ᱨᱮ, ᱪᱟᱦᱮ ᱵᱷᱩᱴᱟᱱ ᱨᱮ, ᱟᱨ ᱡᱟᱦᱟᱸ ᱠᱚᱨᱮ ᱜᱮ ᱦᱮᱱᱟᱜ ᱠᱚ, ᱱᱤᱛᱚᱜ ᱟᱭᱢᱟ ᱰᱷᱮᱨ ᱮᱵᱨᱚᱰ ᱦᱚᱸᱠᱚ ᱪᱟᱞᱟᱣ ᱟᱠᱟᱱᱟ, ᱩᱱᱠᱩ ᱠᱚ ᱪᱮᱫ ᱞᱮᱠᱟ ᱛᱮᱵᱚᱱ ᱡᱤᱛᱟᱹᱣ ᱫᱟᱲᱮᱭᱟᱠᱚᱣᱟ? ᱮᱱᱛᱮ ᱥᱟᱱᱛᱟᱞ ᱠᱟᱱᱟ ᱵᱚᱱ, ᱤᱥᱚᱨ ᱵᱟᱵᱟ ᱟᱵᱚᱭ ᱦᱚᱦᱚ ᱟᱠᱟᱫ ᱵᱚᱱᱟ, ᱟᱨ ᱚᱱᱟ ᱜᱮ ᱤᱧ ᱞᱟᱹᱜᱤᱫ ᱩᱱᱤᱭᱟᱜ ᱡᱤᱭᱚᱱ ᱠᱷᱚᱡ, ᱩᱱᱤᱭᱟᱜ ᱥᱮᱣᱠᱟᱭ ᱠᱷᱚᱡ ᱩᱥᱠᱩᱨᱟᱜ ᱟᱨ ᱟᱵᱚ ᱥᱟᱱᱟᱢ ᱠᱚ ᱞᱟᱹᱜᱤᱫ᱾ ᱱᱚᱣᱟ ᱠᱚ ᱢᱮᱱ ᱠᱟᱛᱮ ᱜᱮ ᱱᱚᱰᱮ ᱤᱧ ᱢᱩᱪᱟᱹᱫ ᱮᱫ ᱠᱟᱱᱟ᱾ ᱟᱵᱚ ᱥᱟᱱᱟᱢ ᱡᱚᱛᱚ ᱠᱚ ᱡᱚᱦᱟᱨ᱾ ᱡᱚᱦᱟᱨ᱾ ᱥᱟᱹᱨᱤᱜᱮ ᱟᱹᱰᱤ ᱢᱚᱡᱽ ᱮᱢ ᱫᱤᱥᱟᱹ ᱦᱚᱪᱚ ᱠᱮᱫ ᱵᱚᱱᱟ᱾ ᱡᱚᱛᱚ ᱯᱤ ᱦᱚᱛᱮᱛᱮ ᱩᱱᱤᱭᱟᱜ ᱡᱤᱭᱚᱱ ᱟᱨ ᱩᱱᱤᱭᱟᱜ ᱥᱮᱣᱠᱟᱭ ᱟᱹᱰᱤ ᱢᱚᱡᱽ ᱛᱮᱢ ᱞᱟᱹᱭ ᱥᱟᱰᱮᱭᱟᱜ ᱵᱚᱱᱟ᱾ ᱥᱟᱹᱨᱤᱜᱮ ᱩᱱᱤ ᱫᱚ ᱯᱟᱣᱟᱨ ᱯᱚᱡᱤᱥᱚᱱ ᱟᱨ ᱡᱟᱦᱟᱱᱟᱜ ᱫᱷᱟᱹᱨᱛᱤ ᱨᱮᱭᱟᱜ ᱨᱤᱡᱽᱨᱚᱝ ᱞᱟᱹᱜᱤᱫ, ᱫᱷᱟᱹᱨᱛᱤ ᱨᱮᱭᱟᱜ ᱡᱤᱱᱤᱥ ᱞᱟᱹᱜᱤᱫ ᱫᱚ ᱛᱤᱥ ᱦᱚᱸ ᱵᱟᱭ ᱠᱷᱩᱫᱟᱹᱣ ᱞᱮᱫᱟ, ᱟᱨ ᱵᱟᱝ ᱫᱚ ᱚᱱᱟ ᱨᱮᱭᱟᱜ ᱥᱟᱱᱟ ᱛᱟᱦᱮᱸ ᱠᱟᱱ ᱛᱟᱭ᱾ ᱢᱮᱱᱠᱷᱟᱱ ᱚᱱᱟ ᱵᱚᱱ ᱪᱮᱫ ᱫᱟᱲᱮᱭᱟᱜᱼᱟ ᱡᱮ ᱤᱥᱚᱨ ᱚᱠᱟ ᱴᱷᱮᱡ ᱟᱡ ᱨᱮᱱ ᱜᱩᱛᱤ ᱫᱚᱦᱚ ᱠᱟᱫᱮ, ᱚᱸᱰᱮ ᱫᱚ ᱡᱟᱹᱨᱩᱲ ᱩᱱᱤ ᱢᱤᱫ ᱫᱤᱱ ᱤᱫᱤᱭᱮ ᱜᱮᱭᱟ᱾ ᱟᱨ ᱥᱟᱹᱨᱤᱜᱮ ᱢᱩᱪᱟᱹᱫ ᱦᱟᱹᱵᱤᱡ ᱛᱮ ᱤᱥᱚᱨ ᱫᱚ Jharkhand Assembly of God Church ᱨᱮᱱ ᱮᱠᱴᱤᱝ ᱥᱩᱯᱨᱤᱱᱴᱮᱱᱰᱮᱱᱴ ᱥᱮ ᱪᱮᱭᱟᱨᱢᱮᱱ ᱮ ᱵᱮᱱᱟᱣ ᱠᱮᱫ, ᱚᱠᱟ ᱫᱚ ᱛᱤᱥ ᱦᱚᱸ ᱩᱱᱤ ᱫᱚ ᱠᱷᱩᱫᱟᱹᱣ ᱵᱟᱭ ᱢᱮᱱᱮᱫ ᱠᱟᱱ ᱛᱟᱦᱮᱸ ᱠᱟᱱ᱾ ᱟᱭᱢᱟ ᱯᱟᱥᱴᱚᱨ ᱠᱚ ᱟᱭᱢᱟ ᱞᱮᱠᱟᱱᱟᱜ ᱡᱤᱱᱤᱥ ᱠᱚ ᱢᱮᱛᱟᱣᱟᱭ ᱠᱟᱱ ᱛᱟᱦᱮᱸ ᱠᱟᱱᱟ, ᱤᱧ ᱫᱤᱥᱟᱹᱭᱟ, ᱟᱨ ᱤᱧ ᱫᱚ ᱡᱚᱛᱚ ᱡᱤᱱᱤᱥ ᱮ ᱞᱟᱹᱭᱟᱹᱧ ᱠᱟᱱ ᱛᱟᱦᱮᱸ ᱠᱟᱱᱟ᱾ ᱢᱮᱱᱠᱷᱟᱱ ᱩᱱᱤ ᱫᱚ ᱛᱤᱥ ᱦᱚᱸ ᱚᱱᱟ ᱠᱚ ᱨᱮᱭᱟᱜ ᱛᱮᱛᱟᱝ ᱫᱚ ᱵᱟᱝ ᱛᱟᱦᱮᱸ ᱠᱟᱱ ᱛᱟᱭᱟ, ᱵᱟᱝ ᱫᱚ ᱚᱱᱟ ᱥᱟᱱᱟ ᱡᱟᱦᱟᱸ ᱛᱤᱥᱮ ᱡᱟᱹᱦᱤᱨ ᱞᱮᱫ᱾ ᱢᱮᱱᱠᱷᱟᱱ ᱤᱥᱚᱨ ᱫᱚ ᱟᱡᱨᱮᱱ ᱜᱩᱛᱤ ᱡᱟᱹᱨᱩᱲ ᱟᱭᱢᱟᱭ ᱥᱮᱯᱮᱧ ᱨᱟᱠᱟᱵ ᱠᱮᱫᱮᱭᱟ᱾ ᱟᱨ ᱱᱚᱣᱟ ᱢᱚᱡᱽ ᱥᱤᱠᱷᱟᱹᱣᱱᱟ ᱟᱵᱚᱣᱟᱜ ᱞᱟᱹᱜᱤᱫ ᱠᱟᱱ ᱜᱮᱭᱟ ᱡᱮ ᱡᱩᱫᱤ ᱤᱥᱚᱨ ᱵᱚᱱ ᱵᱷᱚᱨᱥᱟᱜ ᱠᱷᱟᱡ, ᱩᱱᱤ ᱫᱚ ᱡᱟᱣᱜᱮ ᱥᱤᱯᱤᱧ ᱨᱟᱠᱟᱵ ᱵᱚᱱᱟ᱾ ᱦᱟᱞᱮᱞᱩᱭᱟ᱾ ᱟᱨ ᱱᱤᱭᱟᱹᱛᱮ ᱟᱹᱰᱤ ᱥᱟᱨᱦᱟᱣ, ᱟᱹᱰᱤ ᱢᱚᱡᱽ ᱠᱟᱛᱷᱟ ᱠᱚ ᱞᱟᱹᱭᱟᱫ ᱞᱮᱭᱟ, ᱰᱚᱠᱴᱚᱨ ᱥᱮᱱᱞᱟᱞ ᱦᱮᱢᱵᱨᱚᱢ᱾ ᱟᱨ ᱱᱤᱛᱚᱜ ᱱᱚᱣᱟ ᱚᱠᱛᱮ ᱨᱮ ᱩᱱᱤ ᱨᱮᱱ ᱥᱩᱨ ᱜᱟᱛᱮ ᱠᱚ, ᱚᱠᱚᱭ ᱩᱱᱤ ᱥᱟᱶ ᱛᱮᱠᱚ ᱦᱟᱨᱟ ᱞᱮᱱ, ᱩᱱᱤ ᱥᱟᱶ ᱛᱮᱠᱚ ᱜᱤᱛᱤᱡ ᱫᱩᱲᱩᱵ ᱡᱚᱛᱚ ᱞᱮᱠᱟᱱ ᱡᱤᱱᱤᱥ ᱠᱚ ᱪᱤᱠᱟ ᱠᱮᱫ, ᱩᱱᱠᱩ ᱥᱮᱫ ᱠᱷᱚᱱ ᱢᱤᱫ ᱵᱟᱨ ᱠᱟᱛᱷᱟ ᱠᱚᱵᱚᱱ ᱟᱸᱡᱚᱢᱟ᱾ ᱟᱨ ᱢᱟᱲᱟᱝ ᱨᱮᱧ ᱱᱮᱣᱛᱟᱭᱟ ᱵᱤᱥᱚᱯ ᱯᱟᱛᱨᱟᱥ ᱴᱩᱰᱩ, ᱚᱠᱚᱭ ᱫᱚ PH church, Jharkhand, ᱱᱚᱣᱟ ᱪᱷᱳᱴᱟ ᱥᱟᱱᱛᱟᱞ ᱯᱟᱨᱜᱟᱱᱟ ᱨᱮᱱ ᱟᱹᱭᱩᱨᱤᱡ ᱠᱟᱱᱮ, ᱩᱱᱤ ᱥᱮᱫ ᱠᱷᱚᱱ ᱠᱟᱛᱷᱟ ᱠᱚᱵᱚᱱ ᱟᱸᱡᱚᱢᱟ᱾ ᱯᱟᱥᱴᱚᱨ ᱯᱟᱛᱨᱟᱥ ᱴᱩᱰᱩ, ᱵᱤᱥᱚᱯ ᱯᱟᱛᱨᱟᱥ ᱴᱩᱰᱩ ᱥᱟᱨ᱾ ᱡᱚᱛᱚ ᱠᱚ ᱤᱧ ᱥᱮᱫ ᱠᱷᱚᱱ ᱡᱤᱥᱩ ᱧᱩᱛᱩᱢ ᱛᱮ ᱡᱚᱦᱟᱨ᱾ ᱡᱚᱦᱟᱨ ᱜᱮ᱾ ᱡᱩᱢ ᱨᱮ ᱯᱟᱥᱴᱚᱨ ᱡᱚᱱᱟᱜ ᱩᱱᱤᱭᱟᱜ ᱫᱤᱱᱮᱥ ᱨᱮᱵᱚ ᱡᱚᱲᱟᱣ ᱟᱠᱟᱱᱟ᱾ ᱟᱨ ᱥᱟᱹᱨᱤᱜᱮ ᱩᱱᱤ ᱫᱷᱟᱹᱨᱛᱤ ᱠᱷᱚᱱ ᱞᱟᱦᱟᱨᱮ ᱪᱟᱞᱟᱜ ᱫᱚ ᱟᱵᱚ ᱥᱟᱱᱟᱢ ᱠᱚ ᱞᱟᱹᱜᱤᱫ, ᱵᱤᱥᱮᱥ ᱠᱟᱨ ᱤᱧ ᱞᱟᱹᱜᱤᱫ ᱦᱚᱸ ᱵᱮᱠᱛᱤᱜᱚᱛ ᱤᱧ ᱢᱮᱱᱠᱷᱟᱱ ᱟᱹᱰᱤ ᱟᱹᱰᱤ ᱞᱚᱠᱥᱟᱱᱤᱧ ᱵᱩᱡᱷᱟᱹᱣᱟ᱾ ᱮᱱᱛᱮ ᱩᱱᱤ ᱜᱮ ᱚᱱᱠᱟᱱ ᱦᱚᱲᱮ ᱛᱟᱦᱮᱸ ᱠᱟᱱᱟ, ᱚᱠᱚᱭ ᱫᱚ ᱤᱧᱟᱹᱜ ᱠᱟᱛᱷᱟ ᱠᱚᱭ ᱵᱩᱡᱷᱟᱹᱣ ᱫᱟᱲᱮᱭᱟᱜ ᱠᱟᱱ ᱛᱟᱦᱮᱸ ᱠᱟᱱᱟ᱾ ᱟᱭᱢᱟ ᱦᱚᱲ ᱠᱚ ᱢᱮᱛᱟᱭ ᱠᱟᱱ ᱛᱟᱦᱮᱸ ᱠᱟᱱᱟ, "ᱪᱤᱠᱟᱛᱮ ᱱᱤᱛᱚᱜ ᱮᱢ ᱜᱟᱞᱢᱟᱨᱟᱣ ᱫᱟᱲᱮᱭᱟᱜ ᱠᱟᱱᱟ?" ᱮᱱᱛᱮ ᱛᱷᱤᱭᱳᱞᱚᱡᱤᱠᱟᱞ ᱠᱚ, ᱤᱥᱚᱨ ᱵᱟᱵᱚᱫ ᱨᱮᱭᱟᱜ ᱜᱟᱞᱢᱟᱨᱟᱣ ᱠᱚᱨᱮ ᱟᱭᱢᱟ ᱰᱷᱮᱨ ᱠᱟᱛᱷᱟ ᱫᱚ ᱡᱩᱨᱤᱜ ᱠᱟᱱ ᱛᱟᱹᱞᱤᱧ ᱛᱟᱦᱮᱸ ᱠᱟᱱᱟ᱾ ᱯᱟᱥᱴᱚᱨ ᱡᱚᱱ ᱫᱚ ᱩᱱ ᱠᱷᱚᱱᱤᱧ ᱵᱟᱰᱟᱭ ᱤᱫᱤ ᱠᱟᱱᱟ, ᱛᱤᱱᱨᱮ ᱩᱱᱤ ᱫᱚ ᱠᱟᱹᱴᱤᱡ ᱚᱠᱛᱮ ᱨᱮ, ᱟᱹᱰᱤ ᱠᱟᱹᱴᱤᱡ ᱨᱮᱜᱮ ᱱᱮᱯᱟᱞ ᱨᱮ ᱞᱚᱪᱷᱤᱢᱯᱩᱨ ᱟᱛᱳ ᱠᱷᱚᱱ ᱵᱚᱱᱠᱩᱲᱟᱹ ᱛᱮᱠᱚ ᱤᱫᱤ ᱠᱮᱫᱮᱭᱟ᱾ ᱮᱱᱛᱮ ᱤᱧᱟᱹᱜ ᱡᱟᱱᱟᱢ ᱡᱟᱭᱜᱟ ᱫᱚ ᱵᱚᱱᱠᱩᱲᱟᱹ ᱛᱟᱦᱮᱸ ᱠᱟᱱᱟ᱾ ᱟᱨ ᱚᱸᱰᱮ ᱜᱮ ᱥᱚᱸᱜᱮ ᱛᱮᱞᱤᱧ ᱦᱟᱨᱟᱜ ᱠᱟᱱ ᱛᱟᱦᱮᱸ ᱠᱟᱱᱟ᱾ ᱮᱱᱛᱮ ᱯᱟᱥᱴᱚᱨ ᱚᱠᱚᱭᱴᱟᱜ ᱛᱟᱦᱮᱱ ᱠᱟᱱ ᱛᱟᱦᱮᱸ ᱠᱟᱱᱟ, ᱩᱱᱤ ᱫᱚ ᱟᱞᱮᱭᱟᱜ ᱢᱤᱫᱴᱮᱡ ᱮᱴᱟᱜ ᱚᱲᱟᱜ ᱛᱟᱦᱮᱸ ᱠᱟᱱᱟ, ᱚᱸᱰᱮ ᱜᱮ ᱛᱟᱦᱮᱱ ᱠᱟᱱ ᱛᱟᱦᱮᱸ᱾ ᱟᱫᱚ ᱢᱤᱫ ᱨᱟᱪᱟ ᱨᱮᱜᱮ ᱞᱮ ᱛᱟᱦᱮᱱ ᱠᱟᱱ ᱛᱟᱦᱮᱸ ᱠᱟᱱᱟ᱾ ᱟᱨ ᱯᱟᱥᱴᱚᱨ ᱡᱚᱱ ᱫᱚ ᱩᱱᱤ ᱡᱚᱱᱟᱜ, ᱯᱟᱥᱴᱚᱨ ᱡᱚᱱ ᱫᱚ ᱩᱱᱤ ᱯᱟᱥᱴᱚᱨ ᱴᱷᱮᱱ ᱜᱮ ᱛᱟᱦᱮᱱ ᱠᱟᱱ ᱛᱟᱦᱮᱸ ᱠᱟᱱᱟ᱾ ᱟᱨ ᱚᱱᱠᱟᱛᱮ ᱟᱹᱞᱤᱧ ᱫᱚ ᱠᱟᱹᱴᱤᱡ ᱠᱷᱚᱱ ᱜᱮ ᱥᱚᱸᱜᱮ ᱛᱮᱞᱤᱧ ᱵᱤᱫᱟᱹᱣᱮᱫ ᱠᱟᱱ ᱛᱟᱦᱮᱸ ᱠᱟᱱᱟ᱾ ᱟᱨ ᱜᱤᱫᱽᱨᱟᱹ ᱠᱚ ᱞᱮᱠᱟ ᱜᱮ ᱥᱚᱸᱜᱮ ᱨᱮᱜᱮ ᱞᱤᱧ ᱛᱟᱦᱮᱱ ᱠᱟᱱ ᱛᱟᱦᱮᱸ ᱠᱟᱱᱟ᱾ ᱟᱨ ᱚᱸᱰᱮ ᱠᱷᱚᱱ ᱜᱮ ᱟᱹᱞᱤᱧᱟᱜ ᱜᱟᱛᱮ ᱥᱚᱸᱜᱮ ᱛᱮᱞᱤᱧ ᱛᱟᱦᱮᱱ ᱠᱟᱱ ᱛᱟᱦᱮᱸ, ᱥᱚᱸᱜᱮ ᱛᱮᱞᱤᱧ ᱜᱟᱛᱮᱜ ᱠᱟᱱ ᱛᱟᱦᱮᱸ᱾ ᱟᱨ ᱚᱸᱰᱮ ᱟᱛᱳ ᱨᱮ ᱛᱟᱦᱮᱸ ᱠᱟᱛᱮ ᱦᱚᱸ ᱟᱹᱞᱤᱧ ᱫᱚ ᱯᱟᱥᱴᱚᱨ ᱚᱱᱠᱟ ᱜᱮ ᱫᱚᱦᱚ ᱞᱮᱫ ᱛᱟᱦᱮᱸ ᱢᱤᱫᱴᱮᱱ ᱢᱤᱥᱚᱱ ᱨᱮ ᱛᱟᱦᱮᱱ ᱞᱮᱠᱟᱜᱮ᱾ ᱟᱨ ᱚᱱᱟᱛᱮ ᱟᱛᱳ ᱨᱮᱭᱟᱜ ᱥᱚᱢᱟᱡᱽ ᱨᱮᱭᱟᱜ ᱟᱹᱰᱤ ᱡᱟᱹᱥᱛᱤ ᱫᱚ ᱵᱟᱹᱞᱤᱧ ᱪᱟᱞᱟᱣ ᱫᱟᱲᱮᱭᱟᱜ, ᱵᱟᱹᱞᱤᱧ ᱩᱰᱩᱠ ᱫᱟᱲᱮᱭᱟᱜ ᱠᱟᱱ ᱛᱟᱦᱮᱸᱫ᱾ ᱢᱮᱱᱠᱷᱟᱱ ᱟᱛᱳ ᱨᱮ ᱪᱮᱫ ᱞᱮᱠᱟ ᱜᱤᱫᱽᱨᱟᱹ ᱠᱚ ᱠᱷᱮᱢᱟᱜ ᱠᱟᱱ ᱛᱟᱦᱮᱸ ᱠᱟᱱᱟ, ᱠᱮᱥᱚᱨ ᱠᱚᱞᱞᱟᱭ ᱟᱨ ᱮᱴᱟᱜ ᱠᱚ ᱡᱤᱱᱤᱥ ᱠᱚ ᱫᱟᱬᱟ ᱵᱟᱲᱟᱭ, ᱤᱱᱟᱹ ᱠᱚᱫᱚ ᱦᱩᱭᱩᱜ ᱠᱟᱱ ᱛᱟᱦᱮᱸ ᱠᱟᱱᱟ᱾ ᱚᱸᱰᱮ ᱠᱷᱚᱱ ᱩᱱᱤ ᱫᱚ ᱠᱟᱭᱨᱟᱵᱚᱱᱤ ᱠᱚ ᱟᱹᱜᱩ ᱠᱮᱫᱮᱭᱟ᱾ ᱟᱨ ᱤᱱᱟᱹ ᱛᱟᱭᱚᱢ ᱤᱧ ᱦᱚᱸ ᱠᱟᱭᱨᱟᱵᱚᱱᱤ ᱛᱟᱦᱮᱸᱭᱮᱱᱟ᱾ ᱟᱨ ᱛᱤᱱᱟᱹᱜ ᱟᱛᱳ ᱨᱮ ᱛᱟᱦᱮᱸ ᱠᱟᱱᱟ, ᱢᱤᱫ ᱵᱟᱨ ᱥᱴᱨᱟᱜᱚᱞ ᱞᱟᱭᱤᱯᱷ ᱤᱧ ᱧᱮᱞᱮᱫ ᱠᱟᱱ ᱛᱟᱦᱮᱸ ᱠᱟᱱᱟ ᱤᱧᱟᱹᱜ᱾ ᱟᱨ ᱢᱮᱱᱠᱷᱟᱱ ᱦᱟᱨᱟ ᱠᱟᱛᱮ ᱡᱩᱣᱟᱹᱱ ᱠᱟᱛᱮ ᱦᱚᱸ ᱡᱟᱦᱟᱱᱟᱜ ᱚᱱᱟᱨᱮ ᱡᱟᱦᱟᱸ ᱵᱟᱭ ᱪᱟᱨᱪᱟᱭᱮᱫ ᱠᱟᱱ ᱛᱟᱦᱮᱸ ᱠᱟᱱᱟ᱾ ᱠᱟᱭᱨᱟᱵᱚᱱᱤ ᱦᱮᱡ ᱠᱟᱛᱮ ᱢᱤᱫ ᱫᱷᱟᱣ ᱧᱩᱨᱦᱟᱹᱭ ᱞᱮᱱᱟ, ᱛᱤ ᱨᱟᱹᱯᱩᱫ ᱮᱱ ᱛᱟᱭᱟ᱾ ᱟᱭᱢᱟ ᱚᱱᱠᱟᱱᱟᱜ ᱜᱷᱚᱴᱚᱱᱟ ᱠᱚ ᱦᱩᱭᱱᱟ᱾ ᱤᱧ ᱫᱤᱥᱟᱹᱭ ᱠᱷᱟᱱ ᱥᱚᱭᱛᱟᱱ ᱫᱚ ᱥᱟᱹᱨᱤᱜᱮ ᱠᱟᱹᱴᱤᱡ ᱚᱠᱛᱮ ᱨᱮᱱᱟᱜ ᱡᱤᱭᱚᱱ ᱞᱚᱠᱥᱟᱱ ᱨᱮ ᱠᱩᱨᱩᱢᱩᱴᱩᱭᱮᱫ ᱠᱟᱱ ᱛᱟᱦᱮᱸ ᱠᱟᱱᱟ᱾ ᱢᱮᱱᱠᱷᱟᱱ ᱥᱟᱫᱷᱟᱨᱚᱱ ᱦᱚᱲ ᱞᱮᱠᱟᱜᱮ, ᱥᱟᱫᱷᱟᱨᱚᱱ ᱮᱴᱟᱜ ᱜᱤᱫᱽᱨᱟᱹ ᱞᱮᱠᱟᱜᱮ ᱱᱮ ᱦᱚᱲᱟᱜ ᱡᱟᱦᱟᱱ ᱵᱤᱥᱮᱥ ᱡᱟᱦᱟᱱᱟᱜ ᱫᱚ ᱵᱟᱝ ᱛᱟᱦᱮᱸ ᱠᱟᱱᱟ᱾ ᱢᱮᱱᱠᱷᱟᱱ ᱛᱤᱨᱮ ᱥᱴᱟᱭᱯᱮᱱᱰ ᱞᱟᱹᱜᱤᱫ ᱞᱮ ᱯᱮᱨᱮᱡ ᱮᱫ ᱠᱟᱱ ᱛᱟᱦᱮᱸ ᱠᱟᱱᱟ, ᱚᱱᱟ ᱚᱠᱛᱮ ᱨᱮ ᱩᱱᱤ ᱦᱚᱸ ᱥᱮ ᱤᱧ ᱦᱚᱸ ᱵᱟᱱᱟ ᱦᱚᱲ ᱞᱤᱧ ᱧᱩᱛᱩᱢ ᱫᱚᱞᱤᱧ, ᱪᱮᱫ ᱵᱮᱱ ᱪᱤᱠᱟᱹ ᱦᱤᱡᱩᱜ ᱠᱟᱱ ᱫᱤᱱ ᱨᱮ, ᱩᱱ ᱚᱠᱛᱚ ᱫᱚ ᱟᱹᱞᱤᱧ ᱫᱚᱞᱤᱧ ᱞᱟᱜᱟᱜ ᱛᱟᱦᱮᱸ ᱯᱟᱥᱴᱚᱨ᱾ ᱡᱮ ᱯᱟᱥᱴᱚᱨ ᱚᱞ ᱞᱮᱱᱠᱷᱟᱱ ᱫᱚ ᱥᱴᱟᱭᱯᱮᱱᱰ ᱫᱚ ᱩᱥᱟᱹᱨᱟ ᱠᱚ ᱮᱢᱚᱜᱼᱟ᱾ ᱟᱨ ᱱᱚᱣᱟ ᱩᱱᱤ ᱦᱚᱸ ᱯᱟᱥᱮᱡ ᱵᱟᱭ ᱵᱟᱲᱟᱭ ᱠᱟᱱ ᱛᱟᱦᱮᱸ ᱠᱟᱱᱟ, ᱤᱧ ᱦᱚᱸ ᱵᱟᱹᱧ ᱵᱟᱲᱟᱭ ᱠᱟᱱ ᱛᱟᱦᱮᱸ ᱠᱟᱱᱟ, ᱦᱤᱡᱩᱜ ᱠᱟᱱ ᱫᱤᱱ ᱨᱮ ᱤᱥᱚᱨ ᱫᱚ ᱟᱭᱟᱜ ᱠᱟᱹᱢᱤ ᱞᱟᱹᱜᱤᱫ ᱮ ᱵᱟᱪᱷᱟᱣ ᱞᱤᱧᱟ᱾ ᱢᱮᱱᱠᱷᱟᱱ ᱟᱹᱞᱤᱧᱟᱜ ᱡᱤᱭᱚᱱ ᱫᱚ ᱮᱥᱮ ᱜᱷᱟᱨᱚᱸᱡᱽ ᱨᱮ ᱛᱟᱦᱮᱸ ᱠᱟᱛᱮ ᱟᱹᱰᱤ ᱮᱥᱮ ᱜᱤᱫᱽᱨᱟᱹ ᱞᱮᱠᱟ ᱪᱮᱫ ᱞᱮᱠᱟ ᱦᱩᱭᱩᱜ ᱡᱟᱹᱨᱩᱲ ᱠᱟᱱᱟ ᱚᱱᱠᱟ ᱫᱚ ᱵᱟᱝ ᱛᱟᱦᱮᱸ ᱠᱟᱱᱟ᱾ ᱟᱨ ᱚᱱᱟ ᱞᱮᱠᱟ ᱛᱮᱜᱮ ᱩᱱᱤᱭᱟᱜ ᱢᱮᱴᱨᱤᱠ ᱦᱟᱹᱵᱤᱡ ᱩᱱᱤᱭᱟᱜ ᱡᱤᱭᱚᱱ ᱫᱚ ᱡᱟᱹᱥᱛᱤ ᱮᱯᱷᱮᱠᱴ ᱮᱱ ᱛᱟᱭᱟ᱾ ᱮᱱᱛᱮ ᱛᱤ ᱨᱟᱹᱯᱩᱫ ᱮᱱᱛᱮ ᱢᱤᱫ ᱠᱞᱟᱥ ᱰᱨᱚᱯ ᱦᱩᱭᱮᱱ ᱛᱟᱭᱟ᱾ ᱟᱨ ᱥᱚᱸᱜᱮ ᱛᱮᱞᱤᱧ ᱛᱟᱦᱮᱸ ᱠᱟᱱ ᱛᱮ ᱩᱱᱤ ᱢᱤᱫ ᱠᱞᱟᱥ ᱡᱩᱱᱤᱭᱟᱨ ᱮ ᱦᱩᱭᱱᱟ᱾ ᱢᱮᱱᱠᱷᱟᱱ ᱟᱹᱞᱤᱧ ᱜᱮ ᱠᱟᱡᱟᱠ ᱜᱮ ᱥᱠᱩᱞ, ᱠᱟᱭᱨᱟᱵᱚᱱᱤ ᱥᱠᱩᱞ ᱦᱚᱸ ᱠᱟᱡᱟᱠ ᱞᱤᱧ ᱜᱟᱛᱮᱜ ᱠᱟᱱ ᱛᱟᱦᱮᱸ ᱠᱟᱱᱟ᱾ ᱢᱤᱫ ᱛᱟᱞᱟ ᱥᱚᱸᱜᱮ ᱛᱮᱜᱮᱞᱤᱧ ᱫᱟᱬᱟ ᱵᱟᱲᱟᱭᱟ᱾ ᱟᱨ ᱡᱚᱛᱚ ᱞᱤᱧ ᱜᱟᱞᱢᱟᱨᱟᱣ ᱵᱟᱲᱟᱭᱟ ᱮᱴᱟᱜ ᱠᱚ, ᱮᱴᱟᱜ ᱠᱚ ᱠᱚᱦᱚᱸ᱾ ᱢᱮᱱᱠᱷᱟᱱ ᱛᱤᱨᱮ ᱦᱟᱨᱟ ᱤᱫᱤᱭᱮᱱ ᱠᱷᱟᱱ ᱢᱟᱹᱥᱤ ᱡᱤᱭᱚᱱ ᱠᱚᱫᱚ ᱵᱟᱝ ᱛᱟᱦᱮᱸ ᱠᱟᱱ ᱛᱟᱹᱞᱤᱧᱟ᱾ ᱟᱨ ᱩᱱᱤ ᱟᱡ ᱡᱤᱭᱚᱱ ᱮᱯᱷᱮᱠᱴ ᱠᱮᱫᱟ, ᱯᱷᱮᱞᱤᱭᱚᱨ ᱞᱟᱭᱤᱯᱷ ᱦᱩᱭᱮᱱ ᱛᱟᱭᱟ᱾ ᱢᱮᱱᱠᱷᱟᱱ ᱛᱤᱨᱮ ᱩᱱᱤ ᱫᱚ ᱠᱟᱥᱢᱤᱨ ᱥᱮᱫ ᱪᱟᱞᱟᱣ ᱮᱱᱟ, ᱢᱤᱫᱴᱮᱱ ᱢᱤᱴᱤᱝ ᱮ ᱮᱴᱮᱱᱰ ᱠᱮᱫᱟ᱾ ᱚᱸᱰᱮ ᱜᱮ ᱡᱤᱥᱩ ᱢᱟᱹᱥᱤ ᱨᱮᱭᱟᱜ ᱯᱟᱹᱦᱤᱞ ᱩᱱᱩᱨᱩᱢ ᱫᱚ ᱦᱮᱡ ᱟᱫᱮᱭᱟ᱾ ᱟᱨ ᱚᱸᱰᱮ ᱜᱮ ᱡᱤᱥᱩ ᱢᱟᱹᱥᱤ ᱦᱚᱛᱮᱛᱮ ᱦᱟᱦᱟᱲᱟ ᱠᱟᱹᱢᱤ ᱠᱚ ᱦᱩᱭᱩᱜ ᱠᱟᱱᱟ᱾ ᱡᱤᱥᱩ ᱢᱟᱹᱥᱤ ᱫᱚ ᱥᱟᱹᱨᱤᱜᱮ ᱡᱤᱣᱮᱫ ᱯᱨᱚᱵᱷᱩ ᱠᱟᱱ ᱛᱟᱵᱚᱱᱟᱭ᱾ ᱚᱸᱰᱮ ᱜᱮ ᱤᱧᱟᱹᱜ ᱡᱤᱭᱚᱱ ᱦᱚᱸ ᱚᱱᱟ ᱠᱚ ᱠᱟᱛᱷᱟ ᱟᱸᱡᱚᱢ ᱛᱮ ᱤᱧᱟᱹᱜ ᱡᱤᱭᱚᱱ ᱦᱚᱸ ᱵᱟᱹᱭ ᱵᱟᱹᱭ ᱛᱮ ᱢᱟᱹᱥᱤ ᱥᱮᱫ ᱟᱨᱦᱚᱸ ᱞᱟᱣᱮᱨ ᱤᱫᱤᱭᱮᱱ ᱛᱤᱧᱟᱹ᱾ ᱟᱨ ᱛᱟᱭᱚᱢ ᱛᱮ ᱛᱤᱨᱮ ᱩᱱᱤ ᱫᱚ ᱟᱨᱦᱚᱸ ᱨᱟᱸᱪᱤ ᱪᱟᱞᱟᱣ ᱮᱱᱟ᱾ ᱨᱟᱸᱪᱤ ᱨᱮ ᱤᱥᱚᱨ ᱨᱮᱱ ᱜᱩᱛᱤ ᱦᱚᱛᱮᱛᱮ ᱩᱱᱤ ᱫᱚ ᱤᱥᱚᱨᱟᱜ ᱦᱚᱦᱚ ᱠᱚᱦᱚᱸᱭ ᱟᱸᱡᱚᱢ ᱠᱮᱫᱟ᱾ ᱛᱮ ᱡᱩᱣᱟᱹᱱ, ᱚᱠᱟ ᱥᱮᱫ ᱮᱢ ᱫᱟᱹᱲ ᱫᱟ? ᱟᱨ ᱚᱱᱟᱛᱮ ᱩᱱᱤ ᱫᱚ ᱤᱥᱚᱨᱟᱜ ᱠᱟᱹᱢᱤ ᱥᱮᱫ ᱵᱟᱹᱭ ᱵᱟᱹᱭ ᱛᱮ ᱞᱟᱦᱟ ᱤᱫᱤᱭᱮᱱᱟ᱾ ᱚᱱᱟᱜᱮ ᱨᱟᱹᱥᱠᱟᱹ ᱵᱩᱡᱷᱟᱹᱣ ᱠᱮᱫᱟ᱾ ᱟᱨ ᱤᱧ ᱦᱚᱸ ᱚᱱᱠᱟ ᱞᱮᱠᱟ ᱜᱮ ᱟᱨ ᱛᱤᱨᱮ ᱟᱹᱞᱤᱧ ᱫᱚ ᱱᱮᱯᱟᱞ ᱞᱤᱧ ᱪᱟᱞᱟᱜ ᱠᱟᱱᱟ, ᱱᱮᱯᱟᱞ ᱦᱚᱸ ᱤᱥᱚᱨᱟᱜ ᱠᱟᱛᱷᱟ ᱞᱤᱧ ᱞᱟᱹᱭ ᱟᱠᱚ ᱠᱟᱱ ᱛᱟᱦᱮᱸ ᱠᱟᱱᱟ᱾ ᱟᱨ ᱤᱧᱟᱹᱜ ᱡᱤᱭᱚᱱ ᱦᱚᱸ ᱚᱱᱠᱟ ᱜᱮ ᱵᱚᱫᱚᱞ ᱦᱮᱡ ᱮᱱᱟ᱾ ᱛᱤᱨᱮ ᱱᱤᱛ ᱫᱚ ᱫᱩᱢᱠᱟ ᱦᱮᱡ ᱮᱱᱟ, ᱟᱥᱤᱥ ᱴᱚᱯᱯᱚ, ᱥᱩᱥᱤᱞ ᱢᱟᱨᱟᱱᱰᱤ ᱥᱟᱶᱛᱮ ᱱᱚᱰᱮ ᱤᱥᱚᱨᱟᱜ ᱠᱟᱹᱢᱤ ᱠᱚᱞᱮ ᱮᱦᱚᱵ ᱠᱮᱫᱟ᱾ ᱟᱨ ᱱᱚᱰᱮ ᱫᱩᱢᱠᱟ ᱨᱮ ᱢᱤᱫᱴᱮᱡ ᱰᱨᱟᱭ ᱞᱮᱠᱟ ᱜᱮ ᱛᱟᱦᱮᱸ ᱠᱟᱱᱟ, ᱢᱤᱴᱤᱝ ᱠᱚ ᱵᱟᱝ ᱦᱩᱭᱩᱜ ᱠᱟᱱ ᱛᱟᱦᱮᱸ ᱠᱟᱱᱟ᱾ ᱟᱨ ᱩᱱ ᱚᱠᱛᱚ ᱛᱮ ᱡᱩᱣᱟᱹᱱ ᱠᱚ ᱛᱟᱞᱟᱨᱮ ᱢᱤᱴᱤᱝ ᱠᱚᱞᱮ ᱦᱩᱭ ᱦᱚᱪᱚ ᱠᱮᱫᱟ᱾ ᱟᱨ ᱟᱭᱢᱟ ᱠᱚ ᱡᱩᱣᱟᱹᱱ ᱠᱚᱫᱚ ᱡᱤᱥᱩ ᱢᱟᱹᱥᱤ ᱠᱚ ᱟᱸᱜᱚᱪ ᱠᱮᱫᱮᱭᱟ ᱩᱱ ᱚᱠᱛᱚ ᱨᱮ᱾ ᱟᱨ ᱫᱩᱢᱠᱟ ᱨᱮ ᱵᱤᱥᱮᱥ ᱠᱚᱞᱮᱡᱽ ᱨᱮ ᱠᱚᱲᱟ ᱠᱩᱲᱤ ᱠᱚᱨᱮ ᱟᱨ ᱮᱴᱟᱜ ᱡᱩᱣᱟᱹᱱ ᱠᱚᱨᱮ ᱦᱚᱸ ᱟᱹᱰᱤ ᱢᱟᱨᱟᱝ ᱡᱟᱜᱽᱨᱤᱛᱤ ᱫᱚ ᱦᱮᱡ ᱞᱮᱱᱟ ᱚᱱᱟ ᱠᱚ ᱚᱠᱛᱮ ᱨᱮ᱾ ᱟᱨ ᱤᱱᱟᱹ ᱛᱟᱭᱚᱢ ᱟᱞᱮ ᱠᱚᱞᱮ ᱩᱰᱩᱠ ᱵᱟᱲᱟᱭᱮᱱ ᱠᱷᱟᱡ ᱮᱴᱟᱜ ᱠᱚᱠᱚ ᱠᱚᱱᱴᱤᱱᱤᱭᱩ ᱤᱫᱤ ᱠᱮᱫᱟ ᱠᱚ᱾ ᱟᱨ ᱱᱚᱣᱟ ᱫᱚ ᱠᱟᱱᱟ ᱤᱥᱚᱨ ᱨᱮᱱ ᱜᱩᱛᱤ ᱱᱩᱭ ᱡᱚᱱ ᱥᱚᱨᱮᱱ ᱛᱟᱦᱮᱸ ᱠᱟᱱ, ᱩᱱᱤ ᱤᱥᱚᱨᱟᱜ ᱩᱱᱤᱭᱟᱜ ᱡᱤᱭᱚᱱ ᱨᱮ ᱪᱮᱫ ᱠᱚ ᱠᱟᱹᱢᱤ ᱠᱟᱱ ᱛᱟᱦᱮᱸ ᱠᱟᱱ ᱚᱱᱟ ᱞᱮᱠᱟ ᱛᱮᱜᱮ᱾ ᱟᱨ ᱤᱱᱟᱹ ᱛᱟᱭᱚᱢ ᱩᱱᱤ ᱫᱚ ᱵᱮᱝᱜᱟᱞᱳᱨ ᱮ ᱪᱟᱞᱟᱣ ᱮᱱᱟ᱾ ᱟᱨ ᱵᱮᱝᱜᱟᱞᱳᱨ ᱚᱸᱰᱮ ᱤᱥᱚᱨᱟᱜ ᱠᱟᱛᱷᱟᱭ ᱪᱮᱫ ᱮᱫ ᱠᱟᱱ ᱛᱟᱦᱮᱸ ᱠᱟᱱᱟ᱾ ᱟᱹᱞᱤᱧ ᱫᱚ ᱨᱟᱸᱪᱤ ᱨᱮ ᱛᱟᱦᱮᱱ ᱚᱠᱛᱮ ᱨᱮ ᱥᱮ ᱵᱮᱝᱜᱟᱞᱳᱨ ᱛᱟᱦᱮᱱ ᱚᱠᱛᱮ ᱡᱟᱦᱟᱸ ᱛᱤᱥ ᱜᱮᱞᱤᱧ ᱧᱟᱯᱟᱢ ᱠᱟᱱ ᱛᱟᱦᱮᱸ ᱠᱟᱱᱟ, ᱤᱧᱟᱹᱜ ᱥᱟᱢᱢᱟᱨᱤ, ᱤᱧᱟᱹᱜ ᱪᱟᱞᱟᱣᱮᱱ ᱫᱤᱱ ᱨᱮᱭᱟᱜ ᱥᱟᱢᱢᱟᱨᱤ, ᱩᱱᱤ ᱦᱚᱸ ᱟᱭᱟᱜ ᱪᱟᱞᱟᱣᱮᱱ ᱫᱤᱱ ᱨᱮᱭᱟᱜ ᱥᱟᱢᱢᱟᱨᱤ ᱡᱚᱛᱚ ᱠᱟᱛᱷᱟᱭ ᱞᱟᱹᱭ ᱟᱹᱞᱤᱧ ᱠᱟᱱ ᱛᱟᱦᱮᱸ ᱠᱟᱱᱟ, ᱡᱚᱛᱚ ᱠᱟᱛᱷᱟ ᱞᱤᱧ ᱜᱟᱞᱢᱟᱨᱟᱣᱮᱫ ᱠᱟᱱ ᱛᱟᱦᱮᱸ ᱠᱟᱱᱟ ᱞᱤᱧ᱾ ᱟᱨ ᱤᱱᱟᱹ ᱜᱮᱞᱤᱧ ᱜᱟᱞᱢᱟᱨᱟᱣ ᱠᱟᱱ ᱛᱟᱦᱮᱸᱫ, ᱤᱥᱚᱨᱟᱜ ᱫᱟᱭᱟ ᱛᱮᱜᱮ ᱥᱟᱱᱛᱟᱲ ᱦᱚᱯᱚᱱ ᱠᱚᱫᱚ ᱢᱚᱡᱽ ᱫᱚᱥᱟ ᱦᱩᱭᱩᱜ ᱛᱟᱠᱚᱣᱟ᱾ ᱮᱱᱛᱮ ᱤᱧᱟᱹᱜ ᱚᱠᱛᱚ ᱦᱚᱧ ᱫᱤᱥᱟᱹᱭᱟ ᱡᱮᱠᱟ ᱦᱚᱲ ᱦᱚᱯᱚᱱ ᱠᱚ ᱞᱟᱹᱜᱤᱫ ᱤᱧ ᱧᱮᱞ ᱠᱟᱜᱼᱟ ᱚᱵᱚᱥᱛᱟ᱾ ᱮᱱᱛᱮ ᱥᱠᱩᱞ ᱡᱚᱢᱟᱱᱟ ᱨᱮ ᱛᱤᱞᱤᱧ ᱛᱟᱦᱮᱸ ᱠᱟᱱᱟ, ᱥᱠᱩᱞ ᱪᱷᱩᱴᱤ ᱞᱤᱧ ᱧᱟᱢᱮᱫ ᱠᱟᱱ ᱛᱟᱦᱮᱸ ᱠᱟᱱᱟ᱾ ᱟᱹᱞᱤᱧ ᱫᱚ ᱥᱟᱱᱛᱟᱲ ᱯᱟᱨᱜᱟᱱᱟ ᱨᱮᱱᱟᱜ ᱵᱩᱨᱩ ᱠᱚᱪᱟ ᱠᱚᱪᱟ, ᱟᱹᱰᱤ ᱛᱮᱫ ᱠᱚᱪᱟ ᱠᱚᱪᱟ ᱡᱟᱭᱜᱟ ᱛᱮ, ᱵᱤᱨ ᱟᱲᱮ, ᱵᱤᱨ ᱵᱷᱤᱛᱨᱤ ᱡᱟᱭᱜᱟ ᱠᱚᱨᱮ ᱞᱤᱧ ᱫᱟᱬᱟᱱ ᱠᱟᱱ ᱛᱟᱦᱮᱸᱫ, ᱟᱛᱳ ᱠᱚᱨᱮ᱾ ᱚᱱᱠᱟᱱᱟᱜ ᱜᱮ ᱦᱩᱭᱩᱜ ᱠᱟᱱ ᱛᱟᱦᱮᱸ ᱠᱟᱱᱟ᱾ ᱟᱨ ᱚᱱᱟᱛᱮ ᱩᱱᱤ ᱫᱚ ᱦᱚᱲ ᱦᱚᱯᱚᱱ ᱠᱚᱣᱟᱜ ᱫᱚᱥᱟ, ᱨᱳᱰ ᱟᱲᱮ ᱨᱮᱱ ᱦᱚᱲ ᱠᱚᱣᱟᱜ ᱫᱚᱥᱟ ᱥᱮ ᱵᱩᱨᱩ ᱠᱚᱪᱟ ᱨᱮᱱ ᱦᱚᱲ ᱠᱚᱣᱟᱜ ᱫᱚᱥᱟ ᱟᱹᱰᱤ ᱵᱮᱥ ᱛᱮ ᱟᱹᱰᱤ ᱠᱟᱹᱴᱤᱡ ᱠᱷᱚᱱ ᱵᱟᱰᱟᱭ ᱠᱟᱜ ᱛᱟᱦᱮᱸ ᱠᱟᱱᱟ ᱥᱮ ᱤᱧ ᱦᱚᱸ᱾ ᱟᱨ ᱩᱱᱠᱩᱣᱟᱜ ᱫᱚᱥᱟ ᱛᱤᱱᱟᱹᱜ ᱵᱟᱹᱲᱤᱡᱼᱟ ᱚᱱᱟ ᱞᱤᱧ ᱵᱩᱡᱷᱟᱹᱣᱮᱫ ᱠᱟᱱ ᱛᱟᱦᱮᱸ ᱠᱟᱱᱟ᱾ ᱟᱨ ᱞᱤᱧ ᱧᱮᱞ ᱠᱮᱫᱟ ᱛᱤᱨᱮ ᱩᱱᱤ ᱦᱚᱸ ᱢᱟᱹᱥᱤ ᱟᱸᱜᱚᱪ ᱠᱮᱫᱮᱭᱟ, ᱤᱧ ᱦᱚᱸ ᱢᱟᱹᱥᱤ ᱟᱸᱜᱚᱪ ᱠᱮᱫᱮᱭᱟ᱾ ᱟᱹᱞᱤᱧ ᱞᱤᱧ ᱵᱟᱰᱟᱭ ᱠᱮᱫᱟ ᱢᱟᱹᱥᱤ ᱵᱟᱲᱟᱭ ᱠᱟᱛᱮ ᱜᱮ ᱦᱚᱲ ᱦᱚᱯᱚᱱᱟᱜ ᱫᱚᱥᱟ ᱫᱚ ᱡᱤᱣᱤ ᱥᱮᱫ ᱞᱮᱠᱟᱛᱮ, ᱫᱷᱟᱹᱨᱛᱤ ᱥᱮᱫ ᱞᱮᱠᱟᱛᱮ ᱚᱱᱟ ᱡᱤᱭᱚᱱ ᱫᱚ ᱵᱚᱫᱚᱞᱚᱜ ᱛᱟᱠᱚᱣᱟ᱾ ᱟᱨ ᱩᱱᱤ ᱢᱤᱫ ᱵᱟᱨ ᱠᱟᱛᱷᱟ ᱟᱹᱰᱤ ᱢᱚᱡᱽ ᱮ ᱞᱟᱹᱭᱟ, ᱫᱷᱚᱨᱚᱢ ᱡᱤᱭᱚᱱ ᱫᱚ, ᱢᱟᱹᱥᱤ ᱡᱤᱭᱚᱱ ᱫᱚ ᱟᱹᱰᱤ ᱛᱮᱫ ᱵᱟᱝ ᱢᱩᱥᱠᱤᱞᱟ, ᱟᱹᱰᱤ ᱟᱞᱜᱟ ᱜᱮᱭᱟ᱾ ᱟᱢ ᱫᱚ ᱤᱥᱚᱨᱟᱜ ᱠᱟᱛᱷᱟ ᱞᱮᱠᱟ ᱪᱟᱞᱟᱜ ᱢᱮ, ᱤᱥᱚᱨᱟᱜ ᱵᱤᱰᱟᱹᱣ ᱚᱠᱛᱮ ᱨᱮ ᱦᱮᱡ ᱞᱮᱱᱠᱷᱟᱱ, ᱚᱱᱠᱟ ᱯᱚᱨᱤᱥᱛᱷᱤᱛᱤ ᱡᱟᱱᱟᱢ ᱞᱮᱱᱠᱷᱟᱱ, ᱟᱢ ᱫᱚ ᱤᱥᱚᱨᱟᱜ ᱠᱟᱛᱷᱟ ᱨᱮᱜᱮ ᱛᱟᱦᱮᱱ ᱢᱮ, ᱛᱚᱵᱮ ᱫᱷᱚᱨᱚᱢ ᱡᱤᱭᱚᱱ ᱵᱤᱛᱟᱹᱣ ᱫᱚ ᱵᱟᱝ ᱢᱩᱥᱠᱤᱞᱟ᱾ ᱵᱟᱠᱷᱟᱡ ᱟᱹᱰᱤ ᱟᱭᱢᱟ ᱦᱚᱲ ᱵᱚᱱ ᱢᱮᱱᱟ ᱫᱷᱚᱨᱚᱢ ᱡᱤᱭᱚᱱ, ᱢᱟᱹᱥᱤ ᱡᱤᱭᱚᱱ ᱫᱚ ᱟᱹᱰᱤ ᱢᱩᱥᱠᱤᱞ ᱜᱮᱭᱟ᱾ ᱢᱟᱹᱥᱤ ᱡᱤᱭᱚᱱ ᱫᱚ ᱵᱟᱝ ᱢᱩᱥᱠᱤᱞᱟ, ᱤᱥᱚᱨᱟᱜ ᱠᱟᱛᱷᱟ ᱞᱮᱠᱟ ᱜᱮ ᱡᱤᱭᱚᱱᱚᱜ ᱢᱮ, ᱪᱮᱫ ᱢᱩᱥᱠᱤᱞ ᱦᱚᱸ ᱵᱟᱹᱱᱩᱜᱼᱟ᱾ ᱟᱨ ᱩᱱᱤᱭᱟᱜ ᱡᱤᱭᱚᱱ ᱨᱮ ᱥᱟᱱᱛᱟᱞ ᱠᱚ ᱞᱟᱹᱜᱤᱫ ᱫᱚ ᱟᱹᱰᱤ ᱫᱟᱱ ᱜᱮ ᱛᱟᱦᱮᱸ ᱠᱟᱱ ᱛᱟᱭᱟ᱾ ᱟᱨ ᱡᱟᱣ ᱜᱮᱞᱤᱧ ᱧᱟᱯᱟᱢᱟ, ᱩᱱᱤ ᱟᱭᱟᱜ ᱠᱟᱹᱢᱤ ᱨᱮ ᱵᱮᱥᱛᱚᱭ ᱛᱟᱦᱮᱱᱟ, ᱤᱧ ᱟᱭᱟᱜ ᱠᱟᱹᱢᱤ ᱨᱮ ᱵᱮᱥᱛᱚ, ᱚᱱᱠᱟ ᱡᱟᱦᱟᱸ ᱛᱮᱜᱮ ᱥᱚᱢᱚᱭ ᱞᱤᱧ ᱧᱟᱢ, ᱫᱩᱢᱠᱟᱹ ᱨᱮ ᱞᱤᱧ ᱧᱟᱯᱟᱢᱟ᱾ ᱟᱨ ᱤᱥᱚᱨ ᱜᱟᱛᱮ ᱠᱚᱦᱚᱸ ᱞᱤᱧ ᱦᱚᱦᱚ ᱠᱚᱣᱟ᱾ ᱟᱨ ᱤᱥᱚᱨᱟᱜ ᱠᱟᱹᱢᱤ ᱵᱟᱵᱚᱫ ᱞᱤᱧ ᱜᱟᱞᱢᱟᱨᱟᱣᱟ᱾ ᱟᱨ ᱦᱚᱲ ᱦᱚᱯᱚᱱᱟᱜ ᱫᱚᱥᱟ ᱪᱮᱫ ᱞᱮᱠᱟ ᱢᱚᱡᱽ ᱦᱩᱭ ᱫᱟᱲᱮᱭᱟᱜᱼᱟ, ᱚᱱᱟ ᱠᱚ ᱵᱟᱵᱚᱫ ᱞᱤᱧ ᱜᱟᱞᱢᱟᱨᱟᱣᱮᱫ ᱠᱟᱱ ᱛᱟᱦᱮᱸ ᱠᱟᱱᱟ᱾ ᱟᱨ ᱟᱭᱢᱟ ᱰᱷᱮᱨ ᱚᱱᱠᱟᱱᱟᱜ ᱩᱱᱤᱭᱟᱜ ᱡᱤᱭᱚᱱ ᱨᱮ ᱛᱟᱦᱮᱸ ᱠᱟᱱᱟ ᱡᱮ ᱩᱱᱤ ᱫᱚ ᱱᱮᱯᱟᱞᱮ ᱪᱟᱞᱟᱜᱼᱟ᱾ ᱱᱮᱯᱟᱞ ᱦᱚᱸ ᱩᱱᱤ ᱪᱟᱞᱟᱜ ᱠᱷᱟᱱ ᱢᱮᱱᱟ, ᱱᱮᱯᱟᱞ ᱠᱷᱚᱱ ᱫᱚ ᱟᱹᱰᱤ ᱟᱹᱰᱤ ᱢᱚᱡᱽ ᱦᱮᱞᱛᱷ ᱦᱤᱡᱩᱜ ᱠᱟᱱ ᱛᱤᱧᱟᱹ, ᱟᱨ ᱥᱟᱱᱛᱟᱲ ᱯᱟᱨᱜᱟᱱᱟ ᱟᱹᱰᱤ ᱢᱚᱡᱽ ᱫᱚ ᱵᱟᱹᱧ ᱟᱹᱭᱠᱟᱹᱣ ᱮᱫᱟ᱾ ᱢᱮᱱᱠᱷᱟᱱ ᱦᱚᱲ ᱦᱚᱯᱚᱱ ᱠᱚᱣᱟᱜ ᱫᱟᱱ ᱛᱟᱦᱮᱸ ᱠᱟᱱ ᱤᱭᱟᱹᱛᱮ ᱩᱱᱤ ᱫᱚ ᱥᱟᱱᱛᱟᱲ ᱯᱟᱨᱜᱟᱱᱟ ᱛᱮᱜᱮ ᱦᱤᱡᱩᱜ ᱠᱟᱱ ᱛᱟᱦᱮᱸ ᱠᱟᱱᱟ᱾ ᱟᱭᱢᱟ ᱫᱷᱟᱣ ᱥᱟᱱᱛᱟᱲ ᱯᱟᱨᱜᱟᱱᱟ ᱠᱷᱚᱱ ᱫᱟᱹᱲ ᱨᱮᱭᱟᱜ ᱮ ᱦᱩᱫᱤᱥᱮᱫ ᱠᱟᱱ ᱛᱟᱦᱮᱸ ᱠᱟᱱᱟ ᱡᱮ ᱪᱮᱫᱟᱜ ᱱᱚᱣᱟ ᱠᱚᱥᱴᱚ ᱨᱮᱫᱚ ᱢᱤᱱᱟᱹᱧᱟ᱾ ᱢᱮᱱᱠᱷᱟᱱ ᱤᱥᱚᱨᱟᱜ ᱦᱚᱦᱚ ᱛᱟᱦᱮᱸ ᱠᱟᱱ ᱛᱟᱭᱟ ᱩᱱᱤᱭᱟᱜ ᱡᱤᱭᱚᱱ ᱨᱮ, ᱚᱱᱟᱛᱮ ᱥᱟᱱᱛᱟᱲ ᱯᱟᱨᱜᱟᱱᱟ ᱫᱚ ᱵᱟᱭ ᱵᱟᱹᱜᱤᱭᱮᱫ ᱠᱟᱱ ᱛᱟᱦᱮᱸ ᱠᱟᱱᱟ᱾ ᱢᱮᱱᱮᱫ ᱠᱟᱱ ᱛᱟᱦᱮᱸ, ᱤᱥᱚᱨᱟᱜ ᱦᱚᱦᱚᱧ ᱯᱩᱨᱟᱹᱣᱟ, ᱤᱱᱟᱹ ᱛᱟᱭᱚᱢ ᱜᱮ ᱱᱚᱰᱮ ᱠᱷᱚᱱ ᱫᱚᱧ ᱤᱧᱟᱹᱜ ᱡᱟᱭᱜᱟ ᱛᱤᱧ ᱪᱟᱞᱟᱜ ᱠᱷᱟᱱᱤᱧ ᱪᱟᱞᱟᱜᱼᱟ᱾ ᱩᱱᱤᱭᱟᱜ ᱡᱤᱭᱚᱱ ᱨᱮ ᱱᱚᱣᱟ ᱛᱟᱦᱮᱸ ᱠᱟᱱᱟ, ᱤᱥᱚᱨᱟᱜ ᱦᱚᱦᱚ ᱞᱮᱠᱟ ᱩᱱᱤ ᱫᱚ ᱱᱚᱣᱟ ᱫᱷᱟᱹᱨᱛᱤ ᱛᱮ ᱦᱮᱡ ᱞᱮᱱᱟ᱾ ᱤᱥᱚᱨᱟᱜ ᱦᱚᱦᱚ ᱥᱟᱱᱟ ᱞᱮᱠᱟᱜᱮ ᱱᱚᱣᱟ ᱫᱷᱟᱹᱨᱛᱤ ᱨᱮ ᱠᱷᱮᱢᱟᱣ ᱠᱮᱫᱟ᱾ ᱟᱨ ᱤᱥᱚᱨ ᱫᱚ ᱟᱭᱟᱜ ᱢᱚᱦᱤᱢᱟ ᱞᱟᱹᱜᱤᱫ ᱞᱟᱲᱪᱟᱲ ᱠᱮᱫᱮᱭᱟ ᱥᱟᱱᱛᱟᱲ ᱠᱚ ᱛᱟᱞᱟᱨᱮ᱾ ᱚᱱᱟᱛᱮ ᱤᱥᱚᱨ ᱥᱟᱨᱦᱟᱣ ᱠᱚᱢᱟ᱾ ᱱᱤᱭᱟᱹ ᱠᱚ ᱠᱟᱛᱷᱟ ᱛᱮᱜᱮ ᱤᱧ ᱢᱩᱪᱟᱹᱫᱮᱫ ᱠᱟᱱᱟ᱾ ᱡᱚᱛᱚ ᱠᱚ ᱡᱚᱭ ᱢᱟᱥᱤ᱾ ᱥᱟᱹᱨᱤᱜᱮ, ᱵᱤᱥᱚᱯ ᱥᱟᱦᱮᱵ, ᱟᱹᱰᱤ ᱢᱚᱡᱽ ᱠᱟᱛᱷᱟᱢ ᱞᱟᱹᱭᱟᱫ ᱞᱮᱭᱟ ᱡᱮ ᱯᱨᱚᱵᱷᱩ ᱡᱤᱥᱩ ᱢᱟᱹᱥᱤ ᱨᱮᱜᱮ ᱟᱵᱚ ᱥᱟᱱᱛᱟᱲ ᱡᱟᱹᱛ ᱨᱮᱱ ᱠᱚ ᱞᱟᱹᱜᱤᱫ ᱟᱸᱥ ᱫᱚ ᱦᱮᱱᱟᱜᱼᱟ᱾ ᱟᱨ ᱚᱱᱟ ᱫᱚ ᱟᱹᱰᱤ ᱢᱚᱡᱽ ᱮᱢ ᱯᱩᱥᱴᱟᱹᱣ ᱦᱚᱪᱚ ᱠᱮᱫ ᱵᱚᱱᱟ᱾ ᱟᱨ ᱱᱚᱣᱟ ᱚᱠᱛᱮ ᱨᱮ ᱵᱚᱭᱦᱟ ᱟᱥᱤᱥ ᱴᱚᱯᱯᱚ ᱦᱮᱱᱟᱭᱟ ᱨᱟᱸᱪᱤ ᱠᱷᱚᱱ, जो उनके साथ अपनी जवानी, अपनी सेवा को उन्होंने शुरू किया, बिताया। मैं उनको इस समय में आमंत्रित करना चाहूंगा कि वे हमारे बीच में आए और दो तीन शब्दों के द्वारा आप उनके जीवन के विषय में हमें उत्साहित करेंगे। जय मसीह की आप सभी लोगों को, और धन्यवाद पास्टर राजकिशोर और होप फॉर संथाल प्रेयर समूह। मैं परमेश्वर का धन्यवाद करता हूँ इस सुंदर समय के लिए जो प्रभु ने मुझे भी दी है कि मैं आप लोगों के संग मिल करके परमेश्वर के सच्चे और विश्वास योग्य दास पास्टर जॉन सोरेन को मैं विनम्र श्रद्धांजलि अर्पित कर सकूं। और ये मेरा सौभाग्य है कि मैं आज प्रभु के एक ऐसे दास को जानता हूं जिनके साथ मेरा परिचय लगभग 1988, 1988 में हुई, ऐसा मैं याद करता हूं। और 88 से लेकर के मेरी परिचय हुई, मित्रता हुई, और उस समय से लेकर के लगातार अब तक 2021 तक प्रभु ने उनके साथ समय व्यतीत करने के लिए एक मित्र और एक सहयोगी, एक सहकर्मी होकर के परमेश्वर की सेवा करने के लिए प्रभु ने मुझे अवसर दिया और मैं परमेश्वर का धन्यवादी हूँ। लगभग 32-34 वर्ष मैंने उनके जीवन को मैं देख पाया, उनके साथ कार्य कर पाया, उसके लिए मैं परमेश्वर का धन्यवाद करता हूँ। पास्टर जॉन सोरेन एक अद्भुत प्रतिभा के व्यक्ति थे और उन्होंने जब परमेश्वर की बुलाहट को जाना और जब वो प्रभु यीशु मसीह पर उन्होंने विश्वास किया और अपना जीवन सौंपा। मैंने सुना था कि वो जम्मू में कहीं वो परमेश्वर के दास कैप्टन एम सामुएल की मीटिंग में वो गए थे और परमेश्वर ने उनके जीवन में आमूलचूल परिवर्तन लाया और परमेश्वर ने उनके जीवन को उनके संदेश के द्वारा बदल दिया। और उन्हीं दिनों में वो जब अपनी पढ़ाई करने के लिए वो नेपाल से दुमका, दुमका से रांची आए थे कॉलेज की पढ़ाई के लिए, तो मेरी मुलाकात हुई। और जब उनसे मुलाकात हुई तो मैंने उनको प्रभु में आगे बढ़ने के लिए मैंने मदद किया। मैं उन दिनों में मैं एक युवा सेवक था और मैं सुसमाचार में प्रचार करता था। रांची शहर में मैं 1986 में मैं यीशु मसीह का गवाह था। कॉलेज में मैं गवाही देता था, नौजवानों के बीच में मैं परमेश्वर की सेवकाई करता था। उन्हीं दिनों में रांची के मेन रोड के बगल में पन्ना लॉज में हमारी उनसे मुलाकात हुई एक मीटिंग में, जो मीटिंग हम लोगों ने आयोजित की थी और गोस्सनर कॉलेज के थियोलॉजिकल हॉल में। और वहां पर मेरी मुलाकात पास्टर जॉन सोरेन और इन दिनों में जो पास्टर सुशील मरांडी हैं, दोनों विद्यार्थी थे उन दिनों में, 1988 में। और मैं कॉलेज की पढ़ाई कर रहा था और मैं प्रभु की सेवा कर रहा था। और मैं और पास्टर, पास्टर नहीं थे, वो एक सेवक थे, अजित लाल, हम दोनों ने एक यूथ मीटिंग का आयोजन किया था। और उसी यूथ मीटिंग के बाद उनसे हमारी मुलाकात हुई थी और लगातार मित्रता बढ़ती गई। और फिर मैंने उनकी अगुवाई की प्रभु में। हम मिल करके प्रार्थना करते रहे, मिल करके वचन सीखते रहे। मैंने उनको परमेश्वर के दर्शन बांटा और कि प्रभु क्या चाहता है हमारे जीवन से कि हम प्रभु के लिए करें। मैं, पास्टर जॉन सोरेन और पास्टर सुशील मरांडी, हम तीनों मिला करते थे। और सुशील उन्हीं दिनों में प्रभु यीशु मसीह में आए और वो आगे बढ़ने लगे और मैंने इनको असेंबलीज ऑफ गॉड चर्च में मैं लेकर के मैं इनको गया और मैंने उनको असेंबलीज ऑफ गॉड चर्च के साथ परिचय कराया और मैं उस संगति में उनको आगे बढ़ने के लिए मैंने मदद करी। और मैंने उनको कैंपस क्रूसेड में भी मैं ले गया। मैं कैंपस क्रूसेड का उन दिनों में मैं अगुआ था अपने शहर में, और मैंने कैंपस क्रूसेड में मैंने इन दोनों को मैंने मुलाकात किया था। और इस प्रकार से उनकी जीवन यात्रा आगे बढ़ी। और मैं याद करता हूं कि मैं और पास्टर जॉन सोरेन और सुशील मरांडी लगभग 1989 में, 1989 में हम लोग सरकारी बस में, उन दिनों में रांची से दुमका पहुंचना बड़ा चुनौतीपूर्ण यात्रा लगता था, और हम सुबह बैठ करके शाम में हम पहुंचे थे या रात में पहुंचे थे सरकारी बस के द्वारा। और जब मैं दुमका में पहली बार आया था, तो मेरे पांव जब दुमका की भूमि में पड़े थे, तो मैंने कहा था, "प्रभु, यह स्थान जो है दुमका और ये संथाल परगना रीजन है जो आपका हो।" और मैं वहां पर आकर के, मैं वहां पर पहुंचा था और हम लोगों ने वहां पे जवानों के मध्य में सेवकाई की थी। तब हमारी मुलाकात एसपी कॉलेज हॉस्टल में, उन दिनों में एक नौजवान पतरस टुडू के साथ हुई थी, और जो वहाँ पे कॉलेज की पढ़ाई कर रहे थे। और जब हम लोगों ने वहाँ पे सेवकाई किया, तो कई नौजवान लोगों ने अपना जीवन प्रभु को सौंपा, और इस प्रकार से हमारी यात्रा आगे बढ़ी। पास्टर जॉन सोरेन यहाँ पे पढ़ाई करते रहे, और प्रभु ने लगातार जब हम असेंबलीज ऑफ गॉड चर्च में जब मिले, तो हमारे आत्मिक पिता थे पास्टर डीडी तिग्गा, धर्मदास तिग्गा, और उन्होंने प्रार्थना करना सिखलाया और विश्वास का जीवन उन्होंने सिखलाया, और उनके जीवन का बहुत प्रभाव हमारे जीवन में हुआ। जब भी हमें अवसर मिलता था, हम लगातार उपवास प्रार्थना में शामिल होते थे। और पास्टर जॉन सोरेन एक वाकया याद करते थे कि उस चर्च में एक साउथ इंडियन, एक मलयाली, एक सेवक आते थे और वो, उनका नाम था तंगाचन, पास्टर सुशील मरांडी याद करेंगे। और लगातार हम लोगों को उपवास प्रार्थना करेंगे, पूछेंगे, "क्या यीशु को ग्रहण किया?" हम कहेंगे, "हाँ, यीशु को हमने ग्रहण किया।" तो दूसरा सवाल होगा, "क्या आपने पवित्र आत्मा का बपतिस्मा पाया?" तो वो पवित्र आत्मा का बपतिस्मा पाने के लिए खूब हम स्तुति आराधना करते थे। और पास्टर जॉन सोरेन का कहना था कि वो इतना ताली बजवाते थे कि लगता था कि हमारे अंगुलियों से खून बहेगा। इतना तालियां बजाना पड़ता था, इतनी स्तुति और आराधना करना पड़ती थी। सो मैंने पास्टर जॉन को जो मैंने देखा, 33-34 वर्षों तक मैंने देखा, उनका जीवन जो था, एक सच्चा जीवन था। उनके जीवन में कहीं मिलावट नहीं था। और मैंने उनके जीवन में देखा कि उन्होंने बहुत पवित्र जीवन जिया। और मैं युवा अवस्था से, जब से मैंने उनकी मुलाकात हुई, मैंने उनके जीवन में उतार चढ़ाव या हिलते डुलते हुए नहीं देखा। मैंने अपने जीवन में उतार चढ़ाव आए, मैंने काफी संघर्ष किया अपने जीवन में पाप से, युवा अवस्था से, लेकिन मैंने देखा पास्टर जॉन सोरेन का जीवन एक स्टेबल जीवन था। वह प्रभु के साथ उनका बहुत ही करीबी रिश्ता था, प्रार्थना में जीवन वो जीते थे और उन्होंने युवा अवस्था से पवित्र जीवन जिया। उनके जीवन में मैंने कहीं एक आलोचक होकर के भी मुझे आलोचना के कोई, उनके पवित्र जीवन और सच्चे जीवन में कोई प्रश्न चिन्ह नहीं है। और मैंने इस बात को पाया कि जो कुछ उन्होंने परमेश्वर के द्वारा जीवन प्राप्त किया, और उस जीवन के प्रति वो समर्पित हुए और उन्होंने परमेश्वर के द्वारा पाए गए उद्देश्य को और लक्ष्य को पर लगातार वो बने रहे। और मैं उनके लिए एक वचन जो मुझको याद आए और मैं उनके लिए, मैं उस वचन को मैं पढ़ना चाहता हूँ, फिलिप्पी 3 का 14 पद, जो मैं इस बात को मैं सोचता हूँ कि उन्होंने इस वचन को के अनुसार अपना जीवन जिया, जो पौलुस प्रेरित कहते हैं, प्रेरितों के, माफ करें, फिलिप्पियों 3 के 14 पद में, "निशाने की ओर दौड़ा चला जाता हूँ, ताकि वह इनाम पाऊं, जिसके लिए परमेश्वर ने मुझे मसीह यीशु में ऊपर बुलाया है।" सो जब उन्होंने अपना जीवन प्रभु के लिए दिया, प्रभु के पीछे चलने का निर्णय लिया, तो उन्होंने कभी पीछे मुड़कर नहीं देखा। वे एक उत्तम बुलाहट को, ऊपरी बुलाहट को उन्होंने अपने जीवन में स्वीकार किया। मैंने सुना वो पहले एक बहुत अच्छे स्पोर्ट्समैन थे। मैंने सुना कि वो म्यूजिक प्रेमी थे, हारमोनियम बजाते थे, गिटार बजाते थे और काफी अपना स्वास्थ्य का ख्याल रखते थे युवावस्था में। लेकिन जब यीशु के पीछे आए तो उन्होंने एक निशाना, यीशु के पीछे चलना, यीशु के उद्देश्य को पूरा करने के पीछे वो लग गए। और मैंने उनके जीवन में देखा कि उनका जीवन विश्वास का जीवन था। मैंने पास्टर जॉन सोरेन को मैंने देखा कि वो जीवन भर विश्वास से चलते रहे। मैं उनका मित्र था, लेकिन मैंने देखा कि उनका जीवन हमेशा परमेश्वर पर निर्भर था। वो कभी व्यक्ति पर, किसी पर निर्भर नहीं करते थे, किसी पर आश्रित नहीं होते थे। मैंने उनके जीवन में कभी मांगते हुए या कभी अपनी कमी को बतलाते हुए मैंने उनके जीवन में नहीं देखा। कभी मैंने उनको फंड रेज करते हुए नहीं देखा अपने लिए, या अपनी सेवकाई के लिए फंड रेज करते हुए नहीं देखा। वह एक प्रार्थना के व्यक्ति थे और वह एक विश्वास का जीवन उन्होंने जिया और बहुत अद्भुत जीवन था। और मैंने देखा कि वह प्रभु के साथ उनका एक बहुत गहरा रिश्ता था। मैं कह सकता हूं कि आधुनिक समय में ऐसा व्यक्ति मिलना जो प्रभु के साथ गहरा लगाव हो और प्रभु के साथ सच्चा समर्पण हो और पवित्र जीवन जिए, और अपने परमेश्वर के उद्देश्य के प्रति समर्पित हो, ऐसा अनोखे सेवक को मैं बहुत कम लोगों को मैं जानता हूं, मैं ऐसा कह सकता हूं। और मैं याद करता हूं कि वे जो थे, उन्होंने निर्णय लिया कि वो बाइबल की ट्रेनिंग करने के लिए जाएंगे। और उन दिनों में हमारी मुलाकात वाईवाम के लोगों से हुई थी और मैं वाईवाम के लोगों से, यूथ विथ मिशन के लोगों से मिलता था और कलकत्ते से लोग आया करते थे। सो आप में से बहुत कम लोगों की जानकारी होगी कि उनकी पहला ट्रेनिंग प्रोग्राम, चाहे वह मिशन का हो या थियोलॉजिकल ट्रेनिंग हो, यूथ विथ ए मिशन में हुई। और वो कलकत्ता के टालीगंज में यूथ विथ ए मिशन में गए और मैं उनको पहुंचाने के लिए गया था। और वो वाईवाम के डीटीएस में 6 महीने या 9 महीने की जो ट्रेनिंग थी, उन्होंने पूरा की। और वहां से उन्होंने परमेश्वर की सेवा का और उनका जज्बा या उनका बोझ और बढ़ा। और उन्हीं दिनों में वह एसएबीसी के बारे में, बैंगलोर सदर्न एशिया बाइबल कॉलेज के विषय में सुने। उन्होंने प्रोस्पेक्टस मंगाया और वो वहां पर जाने के लिए निर्णय लिए। और उन्होंने एक एसएबीसी में उन दिनों में जाना एक बहुत बड़ी चुनौतीपूर्ण कार्य था। उन दिनों में बाइबल कॉलेज के प्रति हमारी कलीसिया में, असेंबलीज ऑफ गॉड चर्च में, रांची में बाइबल कॉलेज के प्रति अच्छी धारणा नहीं थी। हमारे अगुवे लोग प्रोत्साहित नहीं किया करते थे कि कोई बाइबल कॉलेज जाए। लेकिन ऐसे समय में पास्टर जॉन बाइबल कॉलेज जाने का निर्णय लिया, जबकि कोई उसका गॉडफादर नहीं थे, कोई उसका मोटिवेटर नहीं था, कोई उनका मार्गदर्शक नहीं था, लेकिन उन्होंने बाइबल कॉलेज जाने का निर्णय लिया। और वह बाइबल कॉलेज विश्वास से गए। विश्वास से उन्होंने 4 साल की या 3 साल, 3.5, 4 साल की पढ़ाई उन्होंने बीटीएच पूरा की और उन्होंने अपनी पढ़ाई की आवश्यकताओं की पूर्ति के लिए उन्होंने वहां पे काम किया, कठोर परिश्रम किया। और वो वहां पे वॉचमैन रह करके, मैंने सुना कि वो वॉचमैन का काम करते थे, वहां पे गार्डनिंग का काम करते थे। इस प्रकार उन्होंने एक्स्ट्रा टाइम दे करके, स्कॉलरशिप के लिए कड़ी मेहनत कर करके उन्होंने अपनी पढ़ाई को पूरा की। और जब वो यहाँ पे आए, और मैं कई बार चाहता था कि वो मेरे साथ आएं, मैं यूथ मिनिस्ट्री में शामिल हूं, पर मैं देखता था कि वह अपने बुलाहट के प्रति बहुत ही स्पेसिफिक थे और उनका जो दर्शन था, उस दर्शन में लगे थे। जब तक रांची में उन्होंने कलीसिया की स्थापना की, सेवकाई की, बाइबल कॉलेज में उन्होंने पढ़ाया और फिर वो अपने दर्शन के अनुसार वह दुमका चले गए। और मैं याद करता हूं, जब वह बैंगलोर में पढ़ते थे, एसएबीसी में, तो उन्होंने एक पुस्तक पाया था और वह आदिवासियों के विषय में एक पुस्तक लिखी गई थी। उस पुस्तक में आदिवासियों को जंगली बोल करके संबोधित किया गया था। और जब उन्होंने आदिवासियों के विषय में पढ़ा कि जो ट्राइबल्स होते हैं, वह जंगली होते हैं, और ये बात उन्हें बहुत हर्ट किया और उन्होंने मुझे शेयर किया था कि लोग आदिवासियों को जंगली समझते हैं, जंगल में रहने वाले जानवर के समान समझते हैं और वो ट्रीट करते हैं। और उन्होंने बड़ा प्रतिवाद किया था और मुझे कहा था, ये मुझे बहुत बुरा लगा कि लोग हम मनुष्य को जंगली समझते हैं। और उनके अंदर में एक स्वाभिमान था और उनका कहना था, हम परमेश्वर के जन हैं। और उनका सोचना था कि जब हम आदिवासी को संसार जंगली, जाहिल या हमें मूर्ख समझता है, लेकिन हम लोग जब यीशु मसीह पर विश्वास करेंगे, परमेश्वर की समानता में, उनके अस्तित्व में आएंगे अगर हम, तो परमेश्वर हमारे स्वभाव को, हमारे जीवन को, चरित्र को, चाल चलन को बदल देगा और हमारा जीवन स्तर उठेगा। सो जब वो वहां से पढ़ करके आए, उनका दृष्टिकोण बदल गया। और वह हमेशा कहते थे, आशीष, थियोलॉजिकल एजुकेशन जो है, वह सेकुलर एजुकेशन से बहुत ही ब्रॉड है। थियोलॉजिकल एजुकेशन का इतना महत्व है जो हमारे दृष्टिकोण को चेंज कर देता है। और पास्टर जॉन सोरेन जब थियोलॉजिकल कॉलेज की पढ़ाई किए, उनका सोच विचार सब कुछ बदल गया। और उनका सोच था कि थियोलॉजिकल एजुकेशन के द्वारा हम ट्राइबल सोसाइटी को हम चेंज कर सकते हैं। और सुसमाचार की शक्ति और धर्म विज्ञान की शिक्षा आदिवासियों के जीवन में आमूलचूल परिवर्तन ले आ सकता है। और मैंने देखा कि उन्होंने बीटीएच से पढ़ाई का अंत नहीं किया, लेकिन उन्होंने एक बाइबल कॉलेज से उन्होंने एमडिव की पढ़ाई की और वो एमडिव की पढ़ाई उन्होंने पूरा किया और वो लगातार पढ़ाई के प्रति, ज्ञान के प्रति वह खोजी रहे और वह बहुत पढ़ते थे वो, और बहुत अच्छे ज्ञान और बहुत सोच था और वह अपने आप में एक विद्वान थे। उनके जब आप सोच और विचार और उनके दर्शन को सुनेंगे तो आप आश्चर्यचकित हो जाएंगे, जो मैं हो जाता था। और प्रभु के दर्शन के अनुसार वह दुमका गए और आप सब जानते हैं दुमका में प्रभु ने उनको कैसे इस्तेमाल किया और प्रभु ने उनको, उनके दर्शन थे सैकड़ों कलीसिया तैयार करना और प्रभु ने उनको 40 से भी अधिक अगुवों को तैयार करने के लिए, कलीसिया को स्थापना करने के लिए प्रभु ने उनकी सहायता की और सैकड़ों अगुवों को तैयार करने के लिए, प्रोत्साहित करने के लिए तैयार किए। मैं एक बात और याद करना चाहता हूं कि उनका जीवन का उद्देश्य था कि लोग थियोलॉजिकल एजुकेशन प्राप्त करें। मैं एक सेवक था, मैंने किसी समय जॉन की मदद की, लेकिन जब वो बाइबल कॉलेज आए और रांची में थे तो लगातार मुझे प्रोत्साहित करते थे और कहते थे कि आशीष, आप लोग क्यों थियोलॉजिकल कॉलेज की पढ़ाई ना कर लें? और मैं सोचता था कि प्रभु मुझे इस्तेमाल कर रहा है, मैं क्यों बाइबल कॉलेज जाऊं? लेकिन मैं और मेरी पत्नी उनके प्रोत्साहन से और प्रभु ने हमारे जीवन में ऐसे अवसर लाया कि हम सदर्न एशिया बाइबल कॉलेज में पास्टर जॉन सोरेन के प्रोत्साहन और मार्गदर्शन के कारण हम बाइबल कॉलेज की पढ़ाई कर पाए। आज मैं परमेश्वर की सेवकाई में मैं अगर कुछ कर पा रहा हूँ, बेहतर कर पा रहा हूँ, तो पास्टर जॉन सोरेन का भी योगदान है कि उन्होंने हमें, मुझे और मेरी पत्नी को बाइबल कॉलेज में पढ़ने के लिए प्रोत्साहित किया और हम पढ़कर आए। और जब भी हम यहाँ पर थे, लगातार हम मिलते रहे, लगातार हम एक दूसरे को सहयोग करते रहे और मैंने उनके जीवन से बहुत कुछ सीखा। उनका जीवन बहुत ही आशावादी जीवन था। कई बार मैं सोचता था कि झारखंड को जीतना शायद बहुत कठिन है, झारखंड में राजनीतिक परिवर्तन आना बहुत ही मुश्किल है, आदिवासियों के बीच में ट्रांसफॉर्मेशन लेकर के आना एक बहुत ही चुनौती भरा कार्य है। लेकिन मैं देखता था, मैं नकारात्मक सोचता था, कई बार मैं हारता था, लेकिन पास्टर जॉन सोरेन के विचार बड़ा सकारात्मक रहते थे, बहुत पॉजिटिव होते थे, बहुत आशावादी होते थे और वह प्रमाण देते थे कि नहीं, हम झारखंड को बदल सकते हैं, आत्मिक रीति से परिवर्तन देख सकते हैं, सामाजिक रीति से परिवर्तन देख सकते हैं, हम राजनीतिक रीति से परिवर्तन देख सकते हैं और हम अपने लोगों को आर्थिक रीति से समृद्ध होते हुए, बदलते हुए देख सकते हैं। और उनका सोचना था कि सुसमाचार और धर्मशास्त्रीय शिक्षा जो है, वह हमारे आदिवासी समाज में आमूलचूल परिवर्तन लेकर के आ सकता है। पास्टर जॉन सोरेन की एक खासियत थी, वो कभी किसी की आलोचना नहीं करते थे, शिकायत नहीं करते थे। वो उनकी एक खासियत थी और वह लोगों को बड़ी प्रोत्साहित करते थे, लोगों की खासियत को समझ करके हमेशा लोगों को प्रोत्साहित करते थे। और मैं अंतिम बातें मैं कहना चाहूंगा कि वे लगातार अपने जीवन में आगे बढ़ते गए, ना केवल आत्मिक जीवन में, ना केवल सेवकाई में, लेकिन शैक्षणिक जीवन में भी लगातार वो उन्नति करते गए। उन्होंने अपनी आध्यात्मिक शिक्षा डीटीएस से शुरू की थी, डिसाइपलशिप ट्रेनिंग स्कूल से शुरू की थी, वायवाम से, वहां से लेकर के उन्होंने डीमिन तक, डॉक्टरेट ऑफ मिनिस्ट्री तक की उन्होंने पढ़ाई की। और उन्होंने डॉक्टरेट के लिए, उन्होंने थियोलॉजिकल एजुकेशन की प्राप्त करने के लिए, जो एक ऊंचा लेवल है, लगभग 7-8 वर्षों या उससे भी अधिक उन्होंने अपने डॉक्टरेट को कंप्लीट करने के लिए उन्होंने टाइम दिया। उनका स्वास्थ्य साथ नहीं दिया, जिसके कारण एक दो चैप्टर उन्होंने कंप्लीट किया था, लेकिन उसमें कुछ किया जाना था और उसके बाद उनकी डॉक्टरेट उनकी पूरी हो जाती। मैं उनके रिसर्च को भी मैं पढ़ना चाहता हूँ, जानना चाहता हूँ, जिसमें उसके दर्शन हैं और उनकी योजनाएं हैं, जिनके द्वारा हम बहुत कुछ प्राप्त कर सकते हैं। सो ना केवल वो स्वयं आगे बढ़े, लेकिन दूसरों को भी बढ़ाने का हमेशा उनके अंदर में जज्बा था। ना केवल उन्होंने असेंबलीज ऑफ गॉड चर्च के अंदर काम किया, लेकिन अलग अलग चर्च, अलग अलग मिशंस, पार्टनरशिप और नेटवर्क के साथ लेकर के वे काम किए। सो मैं परमेश्वर का धन्यवाद करता हूँ पास्टर जॉन सोरेन के लिए। और एक वचन मैं फिर कहना चाहता हूँ उनके लिए, मत्ती 25 का 23 पद को मैं उनके लिए कहना चाहता हूँ। और ऐसा लगता है कि ये प्रभु के दास ने ये अपनी दौड़ को बड़ी विश्वास योग्यता के साथ पूरा की। इस वचन के साथ मैं अंत करना चाहूंगा। मत्ती 25 का 23 पद में ऐसा लिखा है कि उसके स्वामी ने उससे कहा, धन्य हे अच्छे और विश्वास योग्य दास, तू थोड़े में विश्वास योग्य रहा, मैं तुझे बहुत वस्तुओं का अधिकारी बनाऊंगा, अपने स्वामी के आनंद में सहभागी हो। मैं पास्टर जॉन सोरेन के लिए मैं कह सकता हूं कि पास्टर जॉन सोरेन ने अपनी दौड़ सच्चाई के साथ, ईमानदारी के साथ, विश्वास योग्यता के साथ पूरा की और वे इस संसार में एक अच्छे और विश्वास योग्य दास रहे। और पर मैं विश्वास करता हूं कि जब वो प्रभु उनको बुला लिया, यीशु मसीह भी ये वचन उनके लिए कहेंगे, आओ पास्टर जॉन सोरेन, तू धन्य हो और तुम एक अच्छे और विश्वास योग्य दास हो, तू थोड़े में विश्वास योग्य रहा, मैं तुझे बहुत वस्तुओं का अधिकारी बनाऊंगा, आओ अपने स्वामी के आनंद में सहभागी हो जाओ। मैं विश्वास करता हूं कि परमेश्वर ने उसे अपने आनंद में सहभागी होने के लिए परमेश्वर ने बुला लिया। और पास्टर जॉन सोरेन ने अल्पकाल में जो भी प्रभु ने उन्हें समय दिया, परमेश्वर के दर्शन को पूरा किया। और जो दर्शन उन्होंने दिया, उस दर्शन को प्रभु मेरे द्वारा, आपके द्वारा और संथाल परगना के एजी चर्च के अगुवों, नौजवानों के द्वारा और हम सब जितने लोग उनके विचारों को सुनते हैं, उनके जीवन को हम सुन रहे हैं, अध्ययन कर रहे हैं, परमेश्वर हम सब लोगों को पास्टर जॉन सोरेन के जीवन आदर्श के द्वारा सीखने के लिए प्रभु सहायता करे कि उनके जीवन के द्वारा हम उनकी सच्चाइयों को सीख सकें और उनके दर्शन को, जो परमेश्वर का दर्शन है, हम भी उनके साथ मिलकर के परमेश्वर के दर्शन को पूरा करें। न केवल पास्टर जॉन सोरेन संथाल परगना के संथाल लोगों के लिए बोझ रखते थे, न केवल संथाल जातियों के लिए, लेकिन आदिवासियों के लिए उनके लिए बहुत ही बोझ था और वह आदिवासियों के जीवन में आमूलचूल परिवर्तन देखना चाहते थे। परमेश्वर बहुत आशीष दे इस समय को। और मैं धन्यवादी हूं कि आपने मुझे अवसर दिया कि मैं अपने विचारों को मैं रख पाता हूं। और मैंने सुना है कि पास्टर बानेश्वर टुडू भी उनके जीवन के विषय में कुछ लिखना चाहते हैं, मैं भी उनके विषय में कुछ लिखना चाहता हूं। परमेश्वर सहायता करे कि पास्टर जॉन सोरेन के जीवन के विषय में कुछ अच्छे स्क्रिप्ट आ सके, ताकि उनके जीवन के विषय में, उनके दर्शनों के विषय में जान सकें और बहुत सारे लोगों के लिए वो प्रेरणा स्रोत बन सकें और आशीष का कारण बन सकें। मैं उनके परिवार को भी मैं आश्वासन देता हूं कि उनके परिवार के साथ हमारी प्रार्थना, हमारा सहयोग निरंतर बना रहेगा। और ना केवल वो मेरे परिवार के मित्र और सहयोगी रहे, लेकिन वह झारखंड क्रिश्चियन वर्कर्स एसोसिएशन, जो झारखंड में और कई राज्यों में काम कर रही है, उनके वो सलाहकार थे और वह एक पैट्रॉन के समान वह मार्गदर्शन दिया करते थे। सो सारी बातों के लिए हम शुक्रगुजार हैं पास्टर जॉन सोरेन के जीवन के लिए, उनके आदर्शों के लिए और जो जीवन उन्होंने जिया उसके लिए हम सैल्यूट करते हैं परमेश्वर के दास को और हम परमेश्वर की प्रशंसा करते हैं और हम धन्यवाद के साथ अपने वक्तव्य को अंत करते हैं। इस अवसर के लिए बहुत बहुत धन्यवाद। Thank you. Praise the Lord. Praise the Lord. बहुत बहुत धन्यवाद पास्टर जी, आपने बहुत ही उत्साहजनक शब्दों के द्वारा उनके जीवन, उनके दर्शन, उनकी सेवा को आपने चिन्हित किया। मैं स्मरण करता हूँ कि मैं भी जब एसएबीसी में था, हमें एक टास्क दिया गया था कि अपने लीडर के विषय में आप आलोचनात्मक टिप्पणी लिखें, जिन्होंने आपको सिखाया, जिन्होंने आपको बढ़ाया। तो मेरे सामने में पास्टर जॉन सोरेन थे, लेकिन जब मैंने उनके विषय में लिखना चाहा तो मैंने देखा, तो आलोचनात्मक दृष्टिकोण से मेरे पास उनके विरोध में या उनके अगेंस्ट में नकारात्मक शब्दों को लिखना, बयान करना असंभव प्रतीत हुआ और इसलिए मैंने किसी दूसरे अपने अगुए के विषय में मैंने लिखा। तो ये दिखाता है कि परमेश्वर के दास पास्टर जॉन सोरेन हमारे लिए कितना महत्वपूर्ण थे और किस तरह का जीवन को उन्होंने जिया और वास्तव में अपने चारों ओर एक प्रभाव को उन्होंने स्थापित किया। एक लीडरशिप का एक परिभाषा ये बताती है कि लीडरशिप is an influence. आपका प्रभाव का दायरा कितना है, आपके नेतृत्व को बताता है। वास्तव में उनके नेतृत्व का दायरा बहुत बड़ा था और जिन्होंने उनके साथ संपर्क में आया, उनका जीवन प्रभावित हुआ। मैं धन्यवाद देता हूँ ऐसे सुंदर शब्दों के लिए। ᱥᱟᱹᱨᱤᱜᱤᱧ ᱥᱟᱨᱦᱟᱣ ᱫᱮ ᱠᱟᱱᱟ ᱥᱩᱨᱮᱱ ᱢᱮᱱ ᱵᱤᱴᱤ, ᱟᱹᱰᱤ ᱢᱚᱡᱽ ᱠᱟᱛᱷᱟ ᱛᱮ ᱟᱵᱚ ᱟᱹᱥᱩᱞ ᱠᱮᱫ ᱵᱚᱱᱟ᱾ ᱥᱟᱹᱨᱤᱜᱮ ᱯᱟᱥᱴᱚᱨ ᱡᱚᱱ ᱥᱚᱨᱮᱱ ᱟᱵᱚ ᱞᱟᱹᱜᱤᱫ ᱢᱤᱫᱴᱮᱡ ᱱᱚᱢᱩᱱᱟᱭ ᱫᱚᱦᱚᱣᱟᱜ ᱵᱚᱱᱟ᱾ ᱟᱨ ᱩᱥᱠᱩᱨ ᱡᱟᱦᱟᱸᱭ ᱜᱮ ᱩᱱᱤ ᱥᱟᱶᱛᱮ ᱠᱚ ᱧᱟᱯᱟᱢ ᱮᱱᱟ ᱠᱚ, ᱜᱟᱞᱢᱟᱨᱟᱣ ᱮᱱᱟ ᱠᱚ, ᱡᱤᱭᱚᱱ ᱠᱚ ᱠᱷᱮᱢᱟᱣ ᱠᱮᱫᱟ, ᱡᱟᱣᱜᱮ ᱞᱟᱦᱟᱜ ᱞᱟᱹᱜᱤᱫ ᱮ ᱩᱥᱠᱩᱨ ᱠᱮᱫ ᱵᱚᱱᱟ᱾ ᱟᱨ ᱤᱧ ᱩᱱᱤ ᱯᱟᱥᱴᱚᱨ ᱟᱥᱤᱥ ᱥᱟᱶᱛᱮᱧ ᱥᱚᱦᱢᱚᱛ ᱜᱮᱭᱟ᱾ ᱮᱠᱮᱱ ᱥᱟᱱᱛᱟᱲ ᱠᱚ ᱞᱟᱹᱜᱤᱫ ᱫᱚ ᱵᱟᱝ, ᱢᱮᱱᱠᱷᱟᱱ ᱡᱚᱛᱚ ᱡᱟᱹᱛ ᱨᱮᱱ ᱠᱚ ᱞᱟᱹᱜᱤᱫ, ᱟᱥᱚᱠᱟᱭᱛᱮ ᱟᱹᱫᱤᱵᱟᱹᱥᱤ ᱠᱚ ᱞᱟᱹᱜᱤᱫ ᱟᱹᱰᱤ ᱵᱳᱡᱽ ᱛᱟᱦᱮᱸ ᱠᱟᱱ ᱛᱟᱭᱟ ᱟᱨ ᱚᱱᱟ ᱞᱟᱹᱜᱤᱫ ᱮ ᱠᱩᱨᱩᱢᱩᱴᱩ ᱠᱮᱫᱟ᱾ ᱡᱟᱹᱨᱩᱲ ᱩᱱᱤᱭᱟᱜ ᱵᱳᱡᱽ, ᱯᱨᱟᱛᱷᱚᱢᱤᱠ ᱯᱨᱟᱭᱳᱨᱤᱴᱤ ᱫᱚ ᱟᱵᱚ ᱥᱟᱱᱛᱟᱲ ᱠᱚᱵᱚᱱ ᱛᱟᱦᱮᱸ ᱠᱟᱱᱟ᱾ ᱢᱮᱱᱠᱷᱟᱱ ᱢᱤᱫᱴᱮᱡ ᱯᱟᱥᱴᱚᱨ ᱦᱩᱭ ᱠᱟᱛᱮ ᱩᱱᱤ ᱫᱚ ᱡᱚᱛᱚ ᱦᱚᱲ ᱠᱚ ᱞᱟᱹᱜᱤᱫ ᱩᱱᱤ ᱫᱚ ᱠᱚᱭᱡᱚᱝ ᱟᱨ ᱩᱱᱤᱭᱟᱜ ᱠᱩᱠᱢᱩ ᱛᱟᱦᱮᱸ ᱠᱟᱱᱟ ᱡᱷᱟᱲᱠᱷᱚᱸᱰ ᱨᱮᱱ ᱢᱤᱢᱤᱫ ᱠᱚ ᱦᱟᱨᱟ ᱟᱨ ᱠᱚ ᱤᱥᱚᱨ ᱠᱚ ᱵᱟᱰᱟᱭ᱾ ᱟᱨ ᱱᱚᱣᱟ ᱚᱠᱛᱮ ᱨᱮ ᱱᱮᱣᱛᱟ ᱠᱚᱣᱟ ᱩᱱᱤ ᱥᱟᱶᱛᱮ ᱠᱟᱹᱢᱤᱭᱟᱹ ᱠᱚ, ᱚᱠᱚᱭ ᱫᱚ ᱮᱥᱮᱢᱵᱞᱤ ᱚᱯᱷ ᱜᱚᱰ ᱪᱟᱨᱪ ᱥᱟᱱᱛᱷᱟᱞ ᱯᱟᱨᱜᱟᱱᱟ ᱨᱮ ᱩᱱᱤ ᱥᱟᱶᱛᱮ ᱟᱹᱰᱤ ᱟᱭᱢᱟ ᱥᱚᱢᱚᱭ ᱚᱠᱛᱮ ᱠᱚ ᱠᱷᱮᱢᱟᱣ ᱟᱠᱟᱫ, ᱩᱱᱤ ᱥᱟᱶᱛᱮ ᱠᱚ ᱠᱟᱹᱢᱤ ᱟᱠᱟᱫ ᱟᱨ ᱩᱱᱤᱭᱟᱜ ᱥᱮᱣᱠᱟᱭ ᱨᱮᱱ ᱥᱚᱦᱵᱷᱟᱜᱤ ᱠᱚ ᱛᱟᱦᱮᱸ ᱠᱟᱱ, ᱩᱱᱠᱩ ᱢᱤᱫ ᱵᱟᱨ ᱤᱥᱚᱨ ᱨᱮᱱ ᱜᱩᱛᱤ ᱠᱚ ᱱᱮᱣᱛᱟ ᱠᱚᱣᱟ᱾ ᱟᱨ ᱱᱚᱣᱟ ᱚᱠᱛᱮ ᱨᱮ ᱱᱮᱣᱛᱟ ᱤᱫᱤ ᱠᱟᱱᱟ ᱨᱮᱵᱷᱟᱨᱮᱱᱰ ᱵᱟᱱᱮᱥᱣᱚᱨ ᱴᱩᱰᱩ, ᱚᱠᱚᱭ ᱫᱚ ᱳᱯᱮᱱᱤᱝ ᱯᱨᱮᱭᱟᱨ ᱨᱮ ᱟᱵᱚᱭ ᱟᱹᱭᱩᱨ ᱠᱮᱫ ᱵᱚᱱ᱾ ᱱᱤᱛᱚᱜ ᱢᱤᱫ ᱵᱟᱨ ᱠᱟᱛᱷᱟ ᱛᱮ ᱩᱱᱤ ᱩᱥᱠᱩᱨ ᱵᱚᱱᱟ ᱩᱱᱤᱭᱟᱜ ᱯᱟᱥᱴᱚᱨ ᱡᱚᱱ ᱥᱚᱨᱮᱱᱟᱜ ᱡᱤᱭᱚᱱ ᱠᱷᱚᱱ᱾ ᱯᱟᱥᱴᱚᱨ ᱵᱟᱱᱮᱥᱣᱚᱨ ᱴᱩᱰᱩ᱾ ᱟᱹᱰᱤ ᱥᱟᱨᱦᱟᱣ ᱯᱟᱥᱴᱚᱨ, ᱱᱚᱣᱟ ᱢᱚᱡᱽ ᱚᱠᱛᱮ ᱧᱩᱛᱩᱢ ᱛᱮ᱾ ᱟᱨ ᱦᱳᱯ ᱯᱷᱚᱨ ᱥᱟᱱᱛᱟᱞ ᱪᱮᱱᱮᱞ ᱨᱮᱱ ᱡᱚᱛᱚ ᱦᱚᱲ ᱠᱚ ᱤᱧ ᱥᱮᱫ ᱠᱷᱚᱱ ᱟᱹᱰᱤ ᱟᱹᱰᱤ ᱡᱚᱦᱟᱨ᱾ ᱤᱥᱚᱨᱤᱧ ᱥᱟᱨᱦᱟᱣ ᱫᱮ ᱠᱟᱱᱟ, ᱟᱵᱚ ᱱᱚᱣᱟ ᱫᱤᱱ ᱟᱵᱚ ᱫᱚ ᱱᱚᱣᱟ ᱢᱚᱧᱪ ᱨᱮᱵᱚᱱ ᱵᱤᱛᱟᱹᱣᱮᱫ ᱠᱟᱱᱟ᱾ ᱵᱤᱥᱮᱥ ᱠᱟᱭᱛᱮ ᱟᱵᱚᱨᱮᱱ ᱫᱩᱞᱟᱹᱲᱤᱭᱟᱹ ᱯᱟᱥᱴᱚᱨ ᱨᱮᱵᱷᱟᱨᱮᱱᱰ ᱡᱚᱱ ᱥᱚᱨᱮᱱᱟᱜ ᱚᱱᱟ ᱫᱤᱥᱟᱹ ᱨᱩᱣᱟᱹᱲ ᱠᱟᱛᱷᱟ ᱥᱮ ᱩᱱᱤᱭᱟᱜ ᱠᱟᱛᱷᱟ ᱠᱚᱵᱚᱱ ᱫᱤᱥᱟᱹ ᱨᱩᱣᱟᱹᱲᱮᱫ ᱠᱟᱱᱟ᱾ ᱡᱩᱫᱤ ᱨᱮᱦᱚᱸ ᱛᱮᱦᱮᱧ ᱫᱚ ᱟᱵᱚ ᱥᱟᱶᱛᱮ ᱩᱱᱤ ᱫᱚ ᱵᱟᱹᱱᱩᱭᱟ, ᱢᱮᱱᱠᱷᱟᱱ ᱚᱠᱟ ᱞᱮᱠᱟ ᱪᱚ ᱩᱱᱤᱭᱟᱜ ᱯᱨᱮᱡᱮᱱᱥ ᱫᱚ ᱱᱤᱛ ᱦᱚᱸ ᱵᱩᱡᱷᱟᱹᱜ ᱠᱟᱱ ᱜᱮᱭᱟ᱾ ᱱᱚᱝᱠᱟᱧ ᱵᱩᱡᱷᱟᱹᱣᱮᱫ ᱠᱟᱱᱟ, ᱱᱤᱛ ᱦᱚᱸ ᱩᱱᱤ ᱫᱚ ᱟᱵᱚ ᱥᱟᱶᱛᱮ ᱢᱮᱱᱟᱭ ᱜᱮᱭᱟ ᱢᱮᱱᱛᱮ᱾ ᱡᱩᱫᱤᱧ ᱢᱮᱱᱠᱷᱟᱱ ᱩᱱᱤ ᱵᱟᱵᱚᱫ ᱛᱮ, ᱛᱚᱵᱮ ᱢᱟᱹᱦᱱᱟᱹ ᱫᱚ ᱵᱟᱹᱧ ᱫᱤᱥᱟᱹᱭᱮᱫ ᱠᱟᱱᱟ, ᱢᱮᱱᱠᱷᱟᱱ ᱵᱚᱪᱷᱚᱨ ᱫᱚ 2000 ᱛᱟᱦᱮᱸ ᱠᱟᱱᱟ᱾ ᱟᱨ ᱤᱧ ᱫᱚ ᱚᱱᱟ ᱚᱠᱛᱮ ᱮᱱᱮᱜᱮ ᱤᱴᱟᱨᱥᱤ ᱵᱟᱭᱵᱮᱞ ᱠᱚᱞᱮᱡᱽ ᱠᱷᱚᱱ ᱴᱨᱮᱱᱤᱝ ᱢᱩᱪᱟᱹᱫ ᱠᱟᱛᱮᱧ ᱨᱩᱣᱟᱹᱲ ᱦᱮᱡ ᱟᱠᱟᱱ ᱛᱟᱦᱮᱸᱜᱼᱟ᱾ ᱟᱫᱚ ᱵᱚᱪᱷᱚᱨ 2000 ᱨᱮᱜᱮ ᱯᱷᱟᱛᱮᱯᱩᱨ ᱧᱩᱛᱩᱢᱟᱱ, ᱚᱠᱚᱭ ᱫᱚ ᱟᱢᱲᱟᱯᱟᱲᱟ ᱥᱩᱨ ᱨᱮ ᱢᱤᱫᱴᱮᱱ ᱡᱟᱭᱜᱟ ᱢᱮᱱᱟᱜᱼᱟ, ᱚᱸᱰᱮ ᱩᱱ ᱚᱠᱛᱮ ᱨᱮ ᱛᱟᱦᱮᱸ ᱠᱟᱱ ᱯᱟᱥᱴᱚᱨ ᱡᱳᱥᱮᱯ ᱥᱚᱨᱮᱱ, ᱚᱠᱚᱭ ᱫᱚ ᱟᱢᱲᱟᱯᱟᱲᱟ ᱨᱮᱱᱮ ᱛᱟᱦᱮᱸ ᱠᱟᱱᱟ, ᱩᱱᱤ ᱢᱤᱫᱴᱮᱱ ᱢᱤᱴᱤᱝ ᱮ ᱚᱨᱟᱢ ᱟᱠᱟᱫ ᱛᱟᱦᱮᱸ ᱠᱟᱱᱟ᱾ ᱱᱤᱛ ᱫᱚ ᱩᱱᱤ ᱦᱚᱸ ᱵᱟᱹᱱᱩᱭᱟ, ᱯᱨᱚᱵᱷᱩ ᱨᱮ ᱩᱱᱤ ᱦᱚᱸᱭ ᱡᱟᱹᱯᱤᱫ ᱠᱮᱫᱟ᱾ ᱢᱮᱱᱠᱷᱟᱱ ᱩᱱᱤ ᱢᱤᱫᱴᱮᱱ ᱢᱤᱴᱤᱝ ᱮ ᱚᱨᱟᱢ ᱟᱠᱟᱫ ᱛᱟᱦᱮᱸᱜᱼᱟ᱾ ᱟᱫᱚ ᱚᱱᱟ ᱢᱤᱴᱤᱝ ᱨᱮ ᱤᱧ ᱦᱚᱸᱧ ᱪᱟᱞᱟᱣ ᱟᱠᱟᱱ ᱛᱟᱦᱮᱸᱜᱼᱟ, ᱟᱨ ᱟᱵᱚᱨᱮᱱ ᱱᱤᱛᱚᱜ ᱵᱟᱹᱱᱩᱭ ᱨᱮᱵᱷᱟᱨᱮᱱᱰ ᱡᱚᱱ ᱥᱚᱨᱮᱱ, ᱩᱱᱤ ᱦᱚᱸ ᱚᱸᱰᱮᱭ ᱪᱟᱞᱟᱣ ᱟᱠᱟᱱ ᱛᱟᱦᱮᱸᱜᱼᱟ᱾ ᱟᱨ ᱚᱸᱰᱮ ᱜᱮ ᱤᱧ ᱫᱚ ᱯᱟᱹᱦᱤᱞ ᱫᱚᱢ ᱩᱱᱤᱧ ᱧᱟᱯᱟᱢ ᱞᱮᱫᱮᱭᱟ᱾ ᱟᱫᱚ ᱛᱤᱨᱮ ᱩᱱᱤᱧ ᱧᱟᱯᱟᱢ ᱠᱮᱫᱮᱭᱟ, ᱛᱚᱵᱮ ᱤᱧᱟᱹᱜ ᱦᱚᱸ ᱯᱚᱨᱤᱪᱚᱭ ᱦᱟᱛᱟᱣ ᱠᱮᱫᱟ, ᱜᱟᱞᱢᱟᱨᱟᱣ ᱮᱱᱟᱞᱤᱧ, ᱟᱨ ᱩᱱᱤ ᱫᱚ ᱟᱭᱟᱜ ᱫᱚᱨᱥᱚᱱ ᱵᱟᱵᱚᱫ ᱛᱮᱦᱚᱸᱭ ᱞᱟᱹᱭ ᱟᱹᱫᱤᱧᱟ᱾ ᱟᱹᱰᱤ ᱩᱛᱟᱹᱨ ᱠᱟᱛᱷᱟ ᱫᱚ ᱱᱤᱛ ᱫᱚ ᱚᱸᱰᱮ ᱜᱟᱞᱢᱟᱨᱟᱣ ᱞᱮᱱ, ᱚᱱᱟ ᱫᱚ ᱵᱟᱹᱧ ᱫᱤᱥᱟᱹᱭᱮᱫ ᱠᱟᱱᱟ᱾ ᱢᱮᱱᱠᱷᱟᱱ ᱱᱤᱭᱟᱹᱧ ᱵᱩᱡᱷᱟᱹᱣ ᱧᱟᱢ ᱠᱮᱫᱟ ᱡᱮ ᱩᱱᱤ ᱫᱚ ᱥᱟᱱᱛᱟᱞ ᱯᱟᱨᱜᱟᱱᱟ ᱨᱮᱭᱟᱜ ᱢᱤᱫᱴᱮᱱ ᱢᱟᱨᱟᱝ ᱫᱚᱨᱥᱚᱱ ᱩᱱᱤ ᱴᱷᱮᱱ ᱫᱚ ᱢᱮᱱᱟᱜᱼᱟ᱾ ᱟᱨ ᱦᱚᱲ ᱦᱚᱯᱚᱱ ᱠᱚ ᱛᱟᱞᱟᱨᱮ ᱢᱤᱫᱴᱮᱱ ᱠᱟᱹᱢᱤ ᱞᱟᱹᱜᱤᱫ ᱢᱤᱫᱴᱮᱱ ᱟᱹᱰᱤ ᱨᱮᱸᱜᱮᱡ ᱟᱨ ᱛᱮᱛᱟᱝ ᱩᱱᱤ ᱴᱷᱮᱱ ᱫᱚ ᱢᱮᱱᱟᱜᱼᱟ᱾ ᱥᱚᱸᱜᱮᱛᱮ ᱩᱱᱤ ᱫᱚ ᱮᱥᱮᱢᱵᱞᱤᱡ ᱚᱯᱷ ᱜᱚᱰ ᱪᱟᱨᱪ ᱨᱮᱭᱟᱜ ᱥᱮᱵᱠᱟᱭ ᱵᱟᱵᱚᱫ ᱦᱚᱸᱭ ᱞᱟᱹᱭ ᱟᱹᱫᱤᱧᱟ᱾ ᱟᱨ ᱤᱧ ᱫᱚ ᱟᱹᱰᱤ ᱢᱚᱡᱽ ᱤᱧ ᱵᱩᱡᱷᱟᱹᱣ ᱠᱮᱫᱟ᱾ ᱟᱨ ᱤᱥᱚᱨᱟᱜ ᱫᱟᱭᱟᱛᱮ ᱟᱨ ᱩᱱᱤᱭᱟᱜ ᱩᱥᱠᱩᱨ ᱞᱮᱠᱟ ᱛᱮᱜᱮ ᱤᱧ ᱫᱚ 2001 ᱨᱮ ᱮᱡᱤ ᱪᱟᱨᱪ ᱤᱧ ᱡᱚᱭᱮᱱ ᱠᱮᱫᱟ᱾ ᱤᱧ ᱫᱚ ᱯᱟᱥᱴᱚᱨ ᱡᱚᱱ ᱥᱚᱨᱮᱱ ᱛᱤᱨᱮ ᱤᱧ ᱠᱷᱚᱱ ᱤᱧ ᱧᱟᱯᱟᱢ ᱠᱮᱫᱮᱭᱟ ᱟᱨ ᱛᱤᱨᱮ ᱩᱱᱤᱧ ᱧᱮᱞᱮ ᱠᱟᱱ ᱛᱟᱦᱮᱸᱜᱼᱟ, ᱤᱧ ᱫᱚ ᱱᱚᱣᱟᱧ ᱧᱮᱞ ᱠᱮᱫᱟ ᱡᱮ ᱱᱩᱭ ᱦᱚᱲ ᱴᱷᱮᱱ ᱫᱚ ᱢᱤᱫᱴᱮᱱ ᱫᱚᱨᱥᱚᱱ ᱢᱮᱱᱟᱜᱼᱟ, ᱟᱨ ᱩᱱᱤ ᱫᱚ ᱟᱭᱟᱜ ᱫᱚᱨᱥᱚᱱ ᱞᱟᱹᱜᱤᱫ ᱟᱹᱰᱤ ᱥᱩᱯᱨᱩᱛ ᱜᱮᱭᱟ, ᱥᱮᱵᱚᱱ ᱢᱮᱱ ᱠᱮᱭᱟ ᱥᱚᱢᱚᱨᱯᱤᱛ ᱜᱮᱭᱟ᱾ ᱡᱟᱦᱟᱸ ᱛᱤᱨᱮᱜᱮ ᱩᱱᱤ ᱫᱚᱭ ᱜᱟᱞᱢᱟᱨᱟᱜ ᱠᱟᱱ ᱛᱟᱦᱮᱸᱜᱼᱟ, ᱩᱱᱤ ᱫᱚ ᱫᱚᱨᱥᱚᱱ ᱟᱨ ᱢᱤᱥᱚᱱ ᱵᱟᱵᱚᱫ ᱛᱮᱜᱮ ᱜᱟᱞᱢᱟᱨᱟᱜ ᱠᱟᱱ ᱛᱟᱦᱮᱸᱜᱼᱟ᱾ ᱟᱨ ᱚᱱᱠᱟ ᱜᱮ ᱩᱱᱤ ᱫᱚ ᱡᱤᱣᱮᱫ ᱦᱚᱸᱭ ᱡᱤᱣᱮᱫᱚᱜ ᱠᱟᱱ ᱛᱟᱦᱮᱸᱜᱼᱟ᱾ ᱱᱤᱭᱟᱹ ᱪᱟᱞᱟᱣᱮᱱ ᱚᱠᱴᱳᱵᱚᱨ ᱢᱟᱹᱦᱱᱟᱹ ᱨᱮ ᱟᱹᱰᱤ ᱟᱸᱴᱮ ᱨᱩᱣᱟᱹᱜ ᱠᱟᱱ ᱛᱟᱦᱮᱸᱜᱼᱟ᱾ ᱢᱮᱱᱠᱷᱟᱱ ᱨᱟᱸᱪᱤ ᱨᱮ ᱢᱤᱫᱴᱮᱱ ᱢᱤᱴᱤᱝ ᱛᱟᱦᱮᱸ ᱠᱟᱱᱟ᱾ ᱪᱮᱫᱟᱜ ᱡᱮ ᱚᱱᱟ ᱚᱠᱛᱮ ᱩᱱᱤ ᱫᱚ ᱮᱠᱴᱤᱝ ᱥᱩᱯᱨᱤᱱᱴᱮᱱᱰᱮᱱᱴ ᱨᱮᱭᱟᱜ ᱡᱤᱢᱢᱮᱣᱟᱨᱤᱭᱮ ᱥᱟᱢᱵᱲᱟᱣᱮᱫ ᱠᱟᱱ ᱛᱟᱦᱮᱸᱜᱼᱟ᱾ ᱟᱫᱚ ᱨᱟᱸᱪᱤ ᱨᱮ ᱯᱟᱥᱴᱚᱨ ᱠᱚᱣᱟᱜ, ᱯᱨᱮᱥᱵᱤᱴᱟᱨᱥ ᱠᱚᱣᱟᱜ ᱢᱤᱴᱤᱝ ᱛᱟᱦᱮᱸ ᱠᱟᱱᱟ᱾ ᱟᱫᱚ ᱥᱮᱠᱨᱮᱴᱟᱨᱤ ᱚᱠᱚᱭ ᱫᱚ ᱱᱤᱭᱟᱹ ᱚᱠᱛᱮ ᱨᱮ ᱯᱷᱨᱟᱱᱥᱤᱥ ᱴᱚᱯᱚ ᱠᱟᱱᱟᱭ, ᱯᱟᱥᱴᱚᱨ ᱯᱷᱨᱟᱱᱥᱤᱥ ᱴᱚᱯᱚ, ᱩᱱᱤ ᱢᱮᱱ ᱠᱮᱫᱟ, "ᱯᱟᱥᱴᱚᱨ ᱡᱤ, ᱟᱯᱠᱟ ᱟᱱᱟ ᱵᱚᱦᱩᱛ ᱡᱟᱨᱩᱨᱤ ᱦᱮ᱾" ᱟᱨ ᱩᱱᱤ ᱫᱚ ᱱᱮᱯᱟᱞ ᱠᱷᱚᱱ ᱮᱱᱮ ᱜᱮ ᱨᱩᱣᱟᱹᱲ ᱠᱟᱱ ᱛᱟᱦᱮᱸᱜᱼᱟ, ᱥᱣᱟᱥᱛᱷ ᱢᱚᱡᱽ ᱵᱟᱝ ᱛᱟᱦᱮᱸ ᱠᱟᱱ ᱛᱟᱭᱟ᱾ ᱟᱨ ᱚᱠᱟᱴᱟᱜ ᱫᱚ ᱮᱥᱤ ᱠᱳᱪ ᱠᱟᱱ, ᱚᱱᱟ ᱨᱮᱦᱚᱸ ᱥᱤᱴ ᱵᱟᱭ ᱧᱟᱢ ᱞᱮᱫᱟ᱾ ᱢᱮᱱᱠᱷᱟᱱ ᱮᱱᱦᱚᱸ ᱥᱞᱤᱯᱟᱨ ᱨᱮ ᱴᱤᱠᱤᱴ ᱠᱟᱴᱟᱣ ᱠᱟᱛᱮ ᱩᱱᱤ ᱫᱚᱭ ᱪᱟᱞᱟᱣ ᱠᱟᱱ ᱛᱟᱦᱮᱸᱜᱼᱟ᱾ ᱟᱨ ᱚᱱᱟ ᱢᱤᱴᱤᱝ ᱨᱮ ᱥᱮᱞᱮᱫ ᱮᱱᱟ᱾ ᱟᱨ ᱩᱱᱤᱭᱟᱜ ᱥᱮᱞᱮᱫᱚᱜ ᱦᱚᱸ ᱟᱹᱰᱤ ᱡᱟᱹᱨᱩᱲ ᱜᱮ ᱛᱟᱦᱮᱸ ᱠᱟᱱᱟ, ᱪᱮᱫᱟᱜ ᱡᱮ ᱟᱭᱢᱟ ᱠᱟᱛᱷᱟ ᱦᱩᱭᱩᱜ ᱠᱟᱱ ᱛᱟᱦᱮᱸᱜᱼᱟ ᱚᱱᱟ ᱚᱠᱛᱮ ᱨᱮ᱾ ᱢᱮᱱᱠᱷᱟᱱ ᱩᱱᱤ ᱚᱸᱰᱮ ᱥᱮᱞᱮᱫ ᱮᱱ ᱤᱭᱟᱹᱛᱮ, ᱟᱨ ᱚᱠᱚᱭ ᱫᱚ ᱚᱱᱛᱮᱱ ᱠᱚ ᱞᱤᱰᱟᱨᱥ ᱠᱟᱱ ᱠᱚ, ᱩᱱᱠᱩ ᱛᱩᱞᱩᱡ ᱜᱟᱞᱢᱟᱨᱟᱣ ᱦᱩᱭᱮᱱ ᱛᱮ ᱟᱭᱢᱟ ᱠᱟᱛᱷᱟ ᱡᱤᱣᱤ ᱨᱟᱲᱮᱡ, ᱟᱫᱚ ᱩᱱ ᱚᱠᱛᱮ ᱨᱮᱭᱟᱜ ᱯᱚᱨᱤᱥᱛᱷᱤᱛᱤ ᱵᱟᱵᱚᱫ ᱛᱟᱦᱮᱸ ᱠᱟᱱ, ᱚᱱᱟ ᱵᱟᱵᱚᱫ ᱛᱮ ᱩᱱᱤ ᱫᱚ ᱠᱚ ᱧᱟᱢ ᱠᱮᱫᱟ᱾ ᱟᱫᱚ ᱱᱚᱰᱮ ᱫᱚ ᱱᱚᱣᱟ ᱜᱮ ᱡᱚᱥ ᱠᱟᱛᱷᱟ ᱫᱚ ᱡᱮ ᱚᱠᱚᱭ ᱥᱮᱠᱨᱮᱴᱟᱨᱤ ᱠᱟᱱᱟᱭ ᱰᱤᱥᱴᱨᱤᱠᱴ ᱨᱮᱱ, ᱯᱟᱥᱴᱚᱨ ᱯᱷᱨᱟᱱᱥᱤᱥ ᱴᱚᱯᱚ, ᱩᱱᱤ ᱦᱚᱸ ᱱᱚᱣᱟᱭ ᱨᱤᱭᱟᱞᱟᱭᱤᱡᱽ ᱠᱮᱫᱟ, ᱱᱩᱭ ᱵᱤᱢᱟᱨ ᱦᱚᱲ, ᱱᱩᱭ ᱫᱚ ᱥᱞᱤᱯᱟᱨ ᱛᱮ ᱩᱱᱤ ᱫᱚ ᱦᱮᱡ ᱫᱟᱲᱮᱭᱟᱫᱟ᱾ ᱱᱚᱣᱟ ᱫᱚ ᱱᱚᱣᱟ ᱤᱭᱟᱹ ᱛᱮᱜᱮ ᱦᱩᱭᱱᱟ, ᱪᱮᱫᱟᱜ ᱡᱮ ᱩᱱᱤ ᱴᱷᱮᱱ ᱫᱚ ᱢᱤᱫᱴᱮᱱ ᱵᱷᱤᱡᱚᱱ ᱢᱮᱱᱟᱜᱼᱟ ᱟᱨ ᱢᱤᱫᱴᱮᱱ ᱢᱤᱥᱚᱱ ᱢᱮᱱᱟᱜᱼᱟ ᱟᱨ ᱥᱮᱵᱟ ᱨᱮᱭᱟᱜ ᱢᱤᱫᱴᱮᱱ ᱵᱳᱡᱽ ᱢᱮᱱᱟᱜᱼᱟ᱾ ᱡᱩᱫᱤᱧ ᱢᱮᱱᱟ, ᱤᱧ ᱱᱩᱭ ᱯᱟᱥᱴᱚᱨ ᱡᱚᱱ ᱥᱚᱨᱮᱱ ᱫᱚ ᱤᱧ ᱞᱟᱹᱜᱤᱫ ᱫᱚ ᱢᱤᱫᱴᱮᱱ ᱞᱤᱰᱟᱨ ᱟᱨ ᱢᱤᱫᱴᱮᱱ ᱥᱤᱱᱤᱭᱟᱨ ᱯᱟᱥᱴᱚᱨ ᱟᱨ ᱢᱤᱫᱴᱮᱱ ᱢᱚᱡᱽ ᱢᱮᱱᱴᱟᱨ ᱮ ᱛᱟᱦᱮᱸ ᱠᱟᱱᱟ ᱤᱧ ᱞᱟᱹᱜᱤᱫ ᱫᱚ᱾ ᱩᱱᱤ ᱫᱚ ᱡᱟᱣᱜᱮ ᱤᱧ ᱫᱚ ᱞᱟᱦᱟᱜ ᱞᱟᱹᱜᱤᱫ ᱨᱮ ᱩᱥᱠᱩᱨ ᱤᱫᱤᱧ ᱠᱟᱱ ᱛᱟᱦᱮᱸᱜᱼᱟ᱾ ᱟᱨ ᱩᱱᱤᱭᱟᱜ ᱩᱥᱠᱩᱨ ᱤᱭᱟᱹ ᱛᱮᱜᱮ ᱤᱧ ᱫᱚ 2011 ᱨᱮ ᱮᱡᱤ ᱡᱚᱭᱮᱱ ᱠᱟᱛᱮ ᱥᱮ ᱚᱠᱟ ᱮᱦᱚᱵ ᱠᱟᱛᱮ 2011 ᱨᱮ ᱤᱧ ᱫᱚ ᱮᱢᱰᱤ ᱞᱟᱹᱜᱤᱫ ᱮᱥᱮᱵᱤᱥᱤ ᱵᱮᱝᱜᱟᱞᱳᱨ ᱛᱮᱧ ᱪᱟᱞᱟᱣ ᱮᱱᱟ᱾ ᱛᱤᱨᱮ ᱚᱸᱰᱮ ᱚᱱᱟ ᱵᱟᱠᱷᱨᱟᱭ ᱜᱟᱞᱢᱟᱨᱟᱣ ᱤᱧ ᱠᱟᱱ ᱛᱟᱦᱮᱸᱫ, ᱟᱫᱚᱧ ᱢᱮᱱᱮᱫ ᱛᱟᱦᱮᱸᱫ, "ᱯᱟᱥᱴᱚᱨ ᱡᱤ, ᱪᱤᱠᱟᱛᱤᱧ ᱪᱟᱞᱟᱜᱼᱟ? ᱚᱸᱰᱮ ᱢᱟ ᱟᱹᱰᱤ ᱩᱛᱟᱹᱨ ᱯᱷᱤᱥ ᱞᱟᱜᱟᱜᱼᱟ᱾" ᱟᱫᱚ ᱢᱮᱱ ᱠᱮᱫᱟ, "ᱵᱟᱝ, ᱟᱢ ᱫᱚ ᱵᱤᱥᱣᱟᱹᱥ ᱛᱮ ᱛᱟᱲᱟᱢ ᱮᱦᱚᱵ ᱢᱮᱥᱮ, ᱦᱩᱭᱩᱜᱼᱟ᱾" ᱟᱨ ᱥᱟᱹᱨᱤᱜᱮ ᱩᱱᱤ ᱢᱮᱱ ᱠᱮᱫ ᱞᱮᱠᱟ ᱛᱮᱜᱮ ᱤᱧ ᱫᱚ 2011 ᱨᱮ MD ᱞᱟᱹᱜᱤᱫ SABC ᱤᱧ ᱪᱟᱞᱟᱣ ᱮᱱᱟ᱾ ᱟᱨ ᱚᱠᱟ ᱞᱮᱠᱟᱭ ᱢᱮᱱ ᱞᱮᱫ, ᱚᱱᱠᱟ ᱞᱮᱠᱟᱜᱮ ᱥᱟᱹᱨᱤᱜᱮ ᱤᱥᱚᱨ ᱵᱟᱵᱟ ᱡᱚᱛᱚᱣᱟᱜ ᱮ ᱵᱚᱱᱫᱳᱵᱚᱥᱛ ᱠᱮᱫᱟ᱾ ᱟᱨ 2 ᱵᱚᱪᱷᱚᱨ ᱨᱮᱭᱟᱜ ᱤᱧ ᱛᱟᱦᱮᱸᱭᱮᱱᱟ ᱚᱸᱰᱮ, ᱟᱨ MD ᱤᱧ ᱯᱩᱨᱟᱹᱣ ᱫᱟᱲᱮ ᱠᱮᱫᱟ᱾ ᱚᱠᱟ ᱠᱚᱨᱮ ᱠᱷᱚᱱ ᱯᱷᱤᱥ ᱦᱮᱡ ᱮᱱᱟ, ᱚᱱᱟ ᱫᱚ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱜᱼᱟ᱾ ᱟᱫᱚ ᱱᱚᱣᱟ ᱫᱚ ᱮᱠᱮᱱ ᱩᱱᱤᱭᱟᱜ ᱩᱥᱠᱩᱨ ᱤᱭᱟᱹ ᱛᱮᱜᱮ, ᱩᱱᱤᱭᱮ ᱮᱱᱠᱟᱨᱮᱡᱽ ᱠᱤᱫᱤᱧ ᱤᱭᱟᱹ ᱛᱮᱜᱮ ᱤᱧ ᱫᱚᱧ ᱪᱟᱞᱟᱣ ᱫᱟᱲᱮᱭᱟᱫᱟ, ᱵᱟᱠᱷᱟᱡ ᱵᱟᱹᱧ ᱪᱟᱞᱟᱣ ᱫᱟᱲᱮ ᱠᱚᱜᱼᱟ᱾ ᱞᱤᱰᱟᱨᱥᱤᱯ ᱨᱮᱦᱚᱸ ᱩᱱᱤ ᱫᱚ ᱡᱟᱣᱜᱮ ᱤᱧ ᱞᱟᱦᱟᱜ ᱞᱟᱹᱜᱤᱫ ᱨᱮ ᱩᱥᱠᱩᱨ ᱤᱫᱤᱧ ᱠᱟᱱ ᱛᱟᱦᱮᱸᱜᱼᱟ᱾ यदि मैं गलत नहीं हूँ, ᱛᱚᱵᱮ ᱠᱷᱟᱱ ᱱᱚᱣᱟᱧ ᱢᱮᱱᱟ, ᱵᱚᱞᱮ ᱱᱚᱛᱮ ᱥᱟᱱᱛᱷᱟᱞ ᱯᱟᱨᱜᱟᱱᱟ ᱨᱮᱭᱟᱜ ᱥᱮᱣᱠᱟᱭ ᱨᱮ ᱟᱨ ᱥᱟᱱᱛᱷᱟᱞ ᱯᱟᱨᱜᱟᱱᱟ ᱞᱤᱰᱟᱨ ᱠᱚ ᱢᱩᱫᱽ ᱨᱮ ᱥᱟᱱᱟᱢ ᱠᱷᱚᱱ ᱵᱟᱹᱲᱛᱤ ᱥᱚᱢᱚᱭ ᱤᱧ ᱜᱮ ᱩᱱᱤ ᱛᱩᱞᱩᱡ ᱥᱚᱢᱚᱭ ᱚᱠᱛᱮ ᱠᱷᱮᱢᱟᱣ ᱨᱮᱫᱚ ᱤᱧ ᱧᱟᱢ ᱠᱮᱫᱟ, ᱚᱣᱥᱚᱨᱤᱧ ᱧᱟᱢ ᱠᱮᱫᱟ ᱩᱱᱤ ᱛᱩᱞᱩᱡ ᱮᱴᱟᱜ ᱮᱴᱟᱜ ᱢᱤᱴᱤᱝ ᱨᱮ ᱫᱟᱬᱟᱱ ᱞᱟᱹᱜᱤᱫ, ᱡᱟᱨᱱᱤ ᱞᱟᱹᱜᱤᱫ ᱟᱨ ᱢᱤᱫ ᱛᱮ ᱛᱟᱦᱮᱱ ᱞᱟᱹᱜᱤᱫ᱾ ᱟᱫᱚ ᱱᱚᱣᱟ ᱫᱚ ᱢᱤᱫᱴᱮᱱ ᱤᱧ ᱞᱟᱹᱜᱤᱫ ᱟᱹᱰᱤ ᱢᱟᱨᱟᱝ ᱢᱤᱫᱴᱮᱱ ᱥᱳᱵᱷᱟᱜᱽᱭᱚ ᱛᱟᱦᱮᱸ ᱠᱟᱱᱟ᱾ ᱩᱱᱤ ᱫᱚ ᱤᱧ ᱡᱤᱢᱢᱮᱣᱟᱨᱤ ᱮᱢᱟᱣᱤᱧ ᱠᱟᱱ ᱛᱟᱦᱮᱸᱜᱼᱟ᱾ ᱟᱭᱢᱟ ᱡᱤᱱᱤᱥ ᱫᱚ ᱵᱟᱹᱧ ᱵᱟᱲᱟᱭ ᱠᱟᱱ ᱛᱟᱦᱮᱸᱜᱼᱟ, ᱢᱮᱱᱠᱷᱟᱱ ᱟᱨᱮ ᱦᱳ ᱡᱟᱭᱮᱜᱟ᱾ ᱟᱫᱚ ᱡᱤᱢᱢᱮᱣᱟᱨᱤ ᱮᱢᱟᱹᱧ ᱠᱟᱱ ᱛᱟᱦᱮᱸᱜᱼᱟ, ᱥᱚᱸᱜᱮ ᱛᱮ ᱵᱷᱚᱨᱥᱟ ᱦᱚᱸᱭ ᱵᱷᱚᱨᱥᱟᱣᱟᱹᱧ ᱠᱟᱱ ᱛᱟᱦᱮᱸᱜᱼᱟ᱾ ᱟᱨ ᱛᱤᱱ ᱦᱟᱹᱵᱤᱡ ᱩᱱᱤ ᱫᱚ ᱛᱟᱦᱮᱸ ᱠᱟᱱᱟ ᱱᱚᱣᱟ ᱥᱯᱮᱠ ᱨᱮᱭᱟᱜ ᱢᱤᱱᱤᱥᱴᱨᱤ ᱨᱮ, ᱵᱤᱥᱮᱥ ᱠᱟᱭᱛᱮ ᱥᱟᱱᱛᱟᱞ ᱯᱟᱨᱜᱟᱱᱟ ᱨᱮᱭᱟᱜ ᱢᱤᱱᱤᱥᱴᱨᱤ ᱫᱚ ᱤᱧ ᱦᱚᱸ ᱟᱨ ᱥᱚᱸᱜᱮ ᱛᱮ ᱟᱨ ᱛᱤᱱᱟᱹᱜ ᱞᱤᱰᱟᱨ ᱠᱚ ᱢᱮᱱᱟᱜ ᱞᱮᱭᱟ, ᱟᱞᱮ ᱫᱚ ᱪᱮᱫ ᱦᱚᱸ ᱵᱟᱞᱮ ᱪᱤᱱᱛᱟᱹᱜ ᱠᱟᱱ ᱛᱟᱦᱮᱸᱜᱼᱟ᱾ ᱪᱮᱫ ᱨᱮᱭᱟᱜ ᱜᱮ ᱡᱟᱦᱟᱱᱟᱜ ᱴᱮᱱᱥᱚᱱ ᱫᱚ ᱵᱟᱝ ᱦᱮᱡ ᱟᱞᱮ ᱠᱟᱱ ᱛᱟᱦᱮᱸᱜᱼᱟ᱾ ᱱᱚᱣᱟ ᱞᱮ ᱦᱩᱫᱤᱥᱮᱫ ᱠᱟᱱ ᱛᱟᱦᱮᱸᱜᱼᱟ, ᱟᱵᱚᱨᱮᱱ ᱞᱤᱰᱟᱨ ᱢᱮᱱᱟᱭ ᱛᱟᱵᱚᱱᱟ, ᱩᱱᱤ ᱫᱚ ᱡᱚᱛᱚᱣᱟᱜ ᱮ ᱦᱮᱱᱰᱮᱞᱟ᱾ ᱟᱨ ᱚᱱᱠᱟ ᱜᱮ ᱩᱱᱤ ᱫᱚ, ᱚᱱᱟ ᱫᱚ ᱦᱩᱭᱩᱜ ᱠᱟᱱ ᱛᱟᱦᱮᱸᱜᱼᱟ᱾ ᱢᱮᱱᱠᱷᱟᱱ ᱛᱮᱦᱮᱧ ᱫᱚ ᱩᱱᱤ ᱟᱵᱚ ᱛᱟᱞᱟᱨᱮ ᱵᱟᱹᱱᱩᱭᱟ᱾ ᱟᱫᱚ ᱵᱤᱥᱮᱥ ᱠᱟᱭᱛᱮ ᱟᱞᱮ ᱚᱠᱚᱭ ᱫᱚ ᱮᱡᱤ ᱪᱟᱨᱪ ᱛᱩᱞᱩᱡ ᱥᱟᱱᱛᱟᱞ ᱯᱟᱨᱜᱟᱱᱟ ᱞᱮ ᱥᱮᱣᱠᱟᱭᱮᱫ ᱠᱟᱱ, ᱟᱨ ᱥᱚᱸᱜᱮ ᱛᱮ ᱟᱨ ᱮᱴᱟᱜ ᱚᱨᱜᱟᱱᱟᱭᱡᱮᱥᱚᱱ ᱨᱮᱦᱚᱸ ᱩᱱᱤᱭᱟᱜ ᱠᱟᱹᱢᱤ, ᱩᱥᱠᱤ ᱠᱟᱹᱢᱤ ᱦᱟᱢᱮᱥᱟ ᱠᱷᱟᱞᱮᱜᱤ᱾ ᱪᱮᱫ ᱞᱮᱠᱟ ᱵᱚᱱ ᱟᱸᱡᱚᱢ ᱠᱮᱫᱟ, ᱩᱱᱤ ᱫᱚ ᱨᱟᱸᱪᱤ ᱠᱷᱚᱱ ᱥᱟᱱᱛᱟᱞ ᱯᱟᱨᱜᱟᱱᱟ ᱛᱮ ᱦᱮᱡ ᱮᱱᱟ, ᱟᱨ ᱩᱱᱤ ᱦᱮᱡ ᱮᱱ ᱠᱷᱟᱱ ᱥᱟᱱᱛᱟᱞ ᱯᱟᱨᱜᱟᱱᱟ ᱨᱮ ᱫᱚ ᱠᱟᱹᱢᱤ ᱠᱚ ᱞᱟᱦᱟᱭᱮᱱᱟ᱾ ᱩᱱᱤ ᱦᱤᱡᱩᱜ ᱞᱟᱦᱟᱨᱮ ᱮᱡᱤ ᱪᱟᱨᱪ ᱧᱩᱛᱩᱢ ᱫᱚ ᱟᱹᱰᱤ ᱠᱚᱢ ᱛᱟᱦᱮᱸ ᱠᱟᱱᱟ, ᱟᱨ ᱢᱤᱫᱴᱮᱱ ᱵᱟᱨᱭᱟ ᱜᱟᱱ ᱢᱟᱱᱰᱤᱨ ᱛᱟᱦᱮᱸ ᱠᱟᱱᱟ᱾ ᱢᱮᱱᱠᱷᱟᱱ ᱩᱱᱤ ᱦᱮᱡ ᱮᱱ ᱤᱭᱟᱹᱛᱮ ᱱᱚᱣᱟ ᱥᱟᱱᱛᱷᱟᱞ ᱯᱟᱨᱜᱟᱱᱟ ᱨᱮ ᱱᱤᱛᱚᱜ ᱫᱚ ᱠᱟᱨᱤᱵ ᱠᱟᱨᱤᱵ 40 ᱴᱤ ᱜᱟᱱ ᱠᱟᱹᱴᱤᱡ ᱞᱟᱹᱴᱩ ᱜᱟᱱ ᱪᱟᱨᱪ ᱠᱚ ᱧᱟᱢᱚᱜᱚᱜ ᱠᱟᱱᱟ᱾ 17 ᱛᱟᱹᱨᱤᱠᱷ ᱟᱹᱭᱩᱵ, ᱚᱠᱟ ᱫᱚ 10 ᱵᱟᱡᱮ ᱛᱟᱭᱚᱢ ᱛᱤᱨᱮ ᱱᱚᱣᱟ ᱠᱷᱚᱵᱚᱨ ᱤᱧ ᱫᱚᱧ ᱟᱸᱡᱚᱢ ᱠᱮᱫᱟ ᱡᱮ ᱯᱟᱥᱚ ᱫᱚ ᱟᱵᱚ ᱛᱟᱞᱟᱨᱮ ᱵᱟᱹᱱᱩᱭᱟ᱾ ᱛᱚᱵᱮ ᱤᱧᱟᱹᱜ ᱢᱚᱱᱮ ᱨᱮᱫᱚ ᱟᱹᱰᱤ ᱯᱷᱟᱴᱟᱠ ᱛᱮ ᱱᱚᱣᱟ ᱥᱟᱣᱟᱞ ᱦᱮᱡ ᱮᱱᱟ, ᱟᱠᱷᱤᱨ ᱮᱭᱥᱟ ᱠᱭᱩᱸ? ᱤᱧ ᱫᱚᱧ ᱦᱩᱫᱤᱥ ᱠᱮᱫᱟ, ᱤᱧ ᱫᱚ ᱤᱥᱚᱨ ᱵᱟᱵᱟᱧ ᱠᱩᱞᱤᱭᱮᱭᱟ ᱡᱮ ᱟᱢ ᱫᱚ ᱟᱞᱮᱨᱮᱱ ᱞᱤᱰᱟᱨ ᱥᱚᱢᱚᱭ ᱠᱷᱚᱱ ᱞᱟᱦᱟᱨᱮ ᱪᱮᱫᱟᱜ ᱮᱢ ᱦᱚᱦᱚᱣᱟᱫᱮᱭᱟ ᱢᱮᱱᱛᱮ᱾ ᱢᱮᱱᱠᱷᱟᱱ ᱤᱱᱟᱹ ᱜᱷᱟᱹᱲᱤᱡ ᱠᱷᱚᱡ ᱜᱮ ᱤᱧᱟᱹᱜ ᱢᱚᱱᱮ ᱨᱮᱫᱚ ᱟᱨᱦᱚᱸ ᱠᱟᱛᱷᱟ ᱡᱟᱱᱟᱢ ᱮᱱᱟ ᱡᱮ ᱤᱥᱚᱨ ᱵᱟᱵᱟ ᱫᱚ ᱛᱤᱥ ᱦᱚᱸ ᱵᱟᱭ ᱵᱷᱩᱞᱟ, ᱯᱚᱨᱢᱮᱥᱣᱚᱨ ᱠᱟᱵᱷᱤ ᱜᱟᱞᱛᱤ ᱱᱟᱦᱤ ᱠᱟᱨᱛᱟ᱾ ᱟᱨ ᱡᱟᱦᱟᱱᱟᱜ ᱜᱮ ᱪᱤᱠᱟᱭᱮᱫ ᱠᱟᱱᱟ, ᱩᱱᱤ ᱫᱚ ᱡᱚᱛᱚ ᱦᱚᱲ ᱠᱚ ᱞᱟᱹᱜᱤᱫ ᱵᱩᱜᱤᱭᱟᱜ ᱜᱮ ᱪᱤᱠᱟᱭᱮᱫ ᱠᱟᱱᱟ᱾ ᱦᱩᱭ ᱫᱟᱲᱮᱭᱟᱜᱼᱟ ᱱᱤᱛ ᱫᱚ ᱚᱱᱟ ᱵᱩᱜᱤᱭᱟᱜ ᱯᱟᱥᱮᱡ ᱤᱧ ᱵᱟᱹᱧ ᱩᱨᱩᱢ ᱫᱟᱲᱮᱭᱟᱜ ᱠᱟᱱᱟ, ᱟᱨ ᱯᱟᱥᱮᱡ ᱟᱨ ᱦᱚᱲ ᱦᱚᱸ ᱵᱟᱵᱚᱱ ᱩᱨᱩᱢ ᱫᱟᱲᱮᱭᱟᱜ ᱠᱟᱱᱟ, ᱢᱮᱱᱠᱷᱟᱱ ᱢᱤᱫ ᱫᱤᱱ ᱦᱤᱞᱳᱜ ᱡᱟᱹᱨᱩᱲ ᱜᱮᱵᱚᱱ ᱵᱩᱡᱷᱟᱹᱣᱟ᱾ ᱛᱚᱵᱮ ᱤᱧ ᱫᱚ ᱱᱚᱣᱟᱧ ᱢᱮᱱᱟ ᱡᱮ ᱱᱩᱭ ᱤᱥᱚᱨ ᱨᱮᱱ ᱜᱩᱛᱤ ᱫᱚ ᱤᱥᱚᱨ ᱟᱭᱟᱜ ᱫᱟᱹᱲ ᱫᱚᱭ ᱯᱩᱨᱟᱹᱣ ᱠᱮᱫ ᱛᱟᱦᱮᱸᱜᱼᱟ, ᱟᱨ ᱚᱱᱟᱭ ᱫᱟᱹᱲ ᱯᱩᱨᱟᱹᱣ ᱠᱮᱫ ᱛᱮ, ᱪᱮᱫ ᱞᱮᱠᱟ ᱯᱟᱥᱴᱚᱨ ᱟᱥᱤᱥ ᱦᱚᱸ ᱚᱱᱟ ᱜᱮ ᱢᱮᱱᱮᱫ ᱠᱟᱱ ᱛᱟᱦᱮᱸᱜᱼᱟ, ᱛᱮᱦᱮᱧ ᱫᱚ ᱩᱱᱤ ᱫᱚ ᱢᱤᱫᱴᱮᱱ ᱥᱩᱞᱩᱠ ᱡᱟᱭᱜᱟ ᱨᱮ ᱢᱮᱱᱟᱭᱟ ᱟᱨᱮ ᱡᱤᱨᱟᱹᱣ ᱠᱟᱱᱟ, ᱡᱤᱨᱟᱹᱣ ᱮᱱᱟ ᱚᱸᱰᱮ᱾ ᱡᱩᱫᱤ ᱛᱮᱦᱮᱧ ᱵᱚᱱ ᱢᱮᱱ ᱩᱱᱤ ᱵᱚᱱ ᱦᱚᱦᱚ ᱨᱩᱣᱟᱹᱲᱮᱭᱟ, ᱛᱚᱵᱮ ᱚᱱᱟ ᱫᱚ ᱵᱟᱝ ᱦᱩᱭ ᱠᱚᱜᱼᱟ᱾ ᱢᱮᱱᱠᱷᱟᱱ ᱱᱤᱭᱟᱹ ᱵᱚᱱ ᱟᱥᱚᱜᱼᱟ, ᱢᱤᱫ ᱫᱤᱱ ᱦᱤᱞᱳᱜ ᱟᱵᱚ ᱫᱚ ᱩᱱᱤ ᱛᱩᱞᱩᱡ ᱵᱚᱱ ᱧᱟᱯᱟᱢᱟ᱾ ᱱᱤᱛ ᱫᱚ ᱡᱤᱢᱢᱮᱣᱟᱨᱤ ᱫᱚ ᱱᱤᱭᱟᱹ ᱠᱟᱱ ᱜᱮᱭᱟ ᱡᱮ ᱩᱱᱤᱭᱟᱜ ᱚᱠᱟ ᱫᱚᱨᱥᱚᱱ ᱛᱟᱦᱮᱸ ᱠᱟᱱ, ᱩᱱᱤᱭᱟᱜ ᱚᱠᱟᱴᱟᱜ ᱠᱩᱠᱢᱩ ᱛᱟᱦᱮᱸ ᱠᱟᱱ ᱥᱟᱱᱛᱟᱞ ᱯᱟᱨᱜᱟᱱᱟ ᱞᱟᱹᱜᱤᱫ ᱟᱨ ᱦᱚᱲ ᱦᱚᱯᱚᱱ ᱠᱚ ᱞᱟᱹᱜᱤᱫ, ᱱᱚᱣᱟ ᱟᱵᱚ ᱫᱚ ᱱᱚᱣᱟ ᱠᱩᱠᱢᱩ ᱫᱚ ᱞᱟᱦᱟ ᱤᱫᱤ ᱦᱩᱭᱩᱜ ᱛᱟᱵᱚᱱᱟ ᱟᱨ ᱱᱚᱣᱟ ᱯᱩᱨᱟᱹᱣ ᱦᱩᱭᱩᱜ ᱛᱟᱵᱚᱱᱟ᱾ ᱡᱩᱫᱤ ᱥᱯᱮᱠ ᱪᱟᱨᱪ ᱵᱟᱵᱚᱫ ᱛᱮᱧ ᱢᱮᱱᱠᱷᱟᱱ, ᱱᱤᱛ ᱫᱚ ᱟᱞᱮ ᱫᱚ ᱩᱱᱤᱭᱟᱜ ᱡᱟᱭᱜᱟ ᱫᱚ ᱚᱠᱚᱭ ᱦᱚᱸ ᱵᱟᱞᱮ ᱯᱩᱨᱟᱹᱣ ᱫᱟᱲᱮᱭᱟᱜᱼᱟ, ᱩᱱᱤᱭᱟᱜ ᱴᱷᱟᱹᱭ ᱫᱚ ᱵᱟᱞᱮ ᱦᱟᱛᱟᱣ ᱫᱟᱲᱮᱭᱟᱜᱼᱟ᱾ ᱪᱮᱫᱟᱜ ᱡᱮ ᱩᱱᱤᱭᱟᱜ ᱠᱟᱫ ᱞᱮᱵᱮᱞ ᱨᱮᱫᱚ ᱟᱞᱮ ᱫᱚ, ᱤᱧ ᱫᱚ ᱦᱚᱸ ᱵᱟᱹᱱᱩᱧᱟ, ᱟᱨ ᱚᱱᱠᱟ ᱞᱮᱠᱟ ᱟᱞᱮ ᱫᱚ ᱵᱟᱞᱮ ᱤᱭᱟᱹᱜ ᱠᱟᱱᱟ᱾ ᱢᱮᱱᱠᱷᱟᱱ ᱱᱤᱭᱟᱹ ᱠᱚ ᱫᱤᱱ ᱱᱤᱛ ᱫᱚ ᱤᱥᱚᱨᱟᱜ ᱫᱟᱭᱟ ᱟᱞᱮ ᱦᱚᱸ ᱡᱟᱹᱨᱩᱲ ᱟᱞᱮᱭᱟ, ᱤᱧ ᱦᱚᱸ ᱡᱟᱹᱨᱩᱲᱟᱹᱧᱟ᱾ ᱟᱨ ᱡᱮᱢᱚᱱ ᱩᱱᱤᱭᱟᱜ ᱚᱠᱟᱴᱟᱜ ᱠᱩᱠᱢᱩ ᱠᱟᱱ ᱥᱯᱮᱠ ᱪᱟᱨᱪ ᱵᱟᱵᱚᱫ ᱛᱮ ᱟᱨ ᱥᱟᱱᱛᱟᱞ ᱯᱟᱨᱜᱟᱱᱟ ᱵᱟᱵᱚᱫ ᱛᱮ, ᱚᱱᱟ ᱞᱮ ᱯᱩᱨᱟᱹᱣ ᱫᱟᱲᱮᱭᱟᱜ᱾ ᱟᱫᱚ ᱚᱱᱟᱛᱮ ᱟᱹᱰᱤ ᱟᱹᱰᱤ ᱥᱟᱨᱦᱟᱣ ᱱᱚᱣᱟ ᱯᱨᱳᱜᱨᱟᱢ ᱚᱨᱟᱢ ᱠᱮᱫ ᱧᱩᱛᱩᱢ ᱛᱮ ᱦᱳᱯ ᱯᱷᱚᱨ ᱥᱟᱱᱛᱟᱞ ᱨᱮᱱ᱾ ᱟᱫᱚ ᱵᱟᱹᱲᱛᱤ ᱡᱟᱹᱥᱛᱤ ᱵᱟᱝ ᱨᱚᱲ ᱥᱟᱱᱟᱭᱮᱫᱤᱧ ᱠᱟᱱᱟ᱾ ᱩᱱᱤᱭᱟᱜ ᱜᱷᱟᱨᱚᱸᱡᱽ ᱨᱮᱱ ᱠᱚ, ᱵᱤᱥᱮᱥ ᱠᱟᱭᱛᱮ ᱯᱟᱥᱴᱚᱨ ᱜᱚᱜᱚ, ᱴᱨᱮᱱᱤᱝ ᱵᱟᱝ ᱢᱩᱪᱟᱹᱫ ᱠᱟᱱ ᱛᱟᱭᱟ, ᱩᱱᱤ ᱤᱥᱚᱨ ᱵᱟᱭ ᱵᱷᱚᱨᱟᱭ ᱢᱟ, ᱚᱱᱟ ᱴᱨᱮᱱᱤᱝ ᱮ ᱢᱩᱪᱟᱹᱫ ᱫᱟᱲᱮᱭᱟᱜ ᱢᱟ᱾ ᱜᱤᱫᱽᱨᱟᱹ ᱠᱤᱱᱟᱜ ᱯᱟᱲᱦᱟᱣ ᱱᱤᱛᱚᱜ ᱢᱮᱱᱟᱜ ᱜᱮᱭᱟ, ᱤᱥᱚᱨ ᱵᱟᱵᱟᱭ ᱜᱚᱲᱚ ᱠᱤᱱ ᱢᱟ, ᱡᱮᱢᱚᱱ ᱩᱱᱠᱤᱱᱟᱜ ᱢᱚᱡᱽ ᱯᱟᱲᱦᱟᱣ ᱦᱩᱭ ᱫᱟᱲᱮᱭᱟᱜ᱾ ᱟᱨ ᱩᱱᱤ ᱨᱮᱱ ᱵᱚᱭᱦᱟ ᱠᱚ, ᱜᱷᱟᱨᱚᱸᱡᱽ ᱨᱮᱱ ᱠᱚ, ᱩᱱᱤᱭᱟᱜ ᱠᱷᱟᱹᱞᱤ ᱡᱟᱭᱜᱟ ᱱᱤᱛᱚᱜ ᱫᱚ ᱠᱚ ᱵᱩᱡᱷᱟᱹᱣᱟ᱾ ᱩᱱᱤᱭᱟᱜ ᱩᱯᱚᱥᱛᱷᱤᱛ, ᱵᱚᱞᱮ ᱩᱱᱤ ᱵᱟᱹᱱᱩᱭᱟ, ᱚᱱᱟ ᱱᱤᱛᱚᱜ ᱫᱚ ᱢᱤᱫᱴᱮᱱ ᱵᱷᱟᱵᱽᱱᱟ ᱠᱚ ᱵᱩᱡᱷᱟᱹᱣᱟ, ᱢᱮᱱᱠᱷᱟᱱ ᱩᱱᱠᱩ ᱥᱩᱞᱩᱠ ᱮᱢᱟ ᱠᱚ ᱢᱟ᱾ ᱟᱨ ᱟᱞᱮ ᱥᱯᱮᱠ ᱨᱮ ᱥᱮ ᱥᱟᱱᱛᱟᱞ ᱯᱟᱨᱜᱟᱱᱟ ᱛᱤᱱᱟᱹᱜ ᱤᱥᱚᱨ ᱨᱮᱱ ᱜᱩᱛᱤ ᱠᱚ ᱢᱮᱱᱟᱜ ᱠᱚ ᱛᱟᱵᱚᱱ, ᱢᱮᱱᱟᱜ ᱠᱚᱵᱚᱱ, ᱚᱠᱚᱭ ᱫᱚ ᱩᱱᱤᱭᱟᱜ ᱥᱚᱢᱯᱚᱨᱠ ᱵᱚᱱ ᱛᱟᱦᱮᱱ ᱠᱟᱱ ᱛᱟᱦᱮᱸᱫ, ᱟᱵᱚ ᱦᱚᱸ ᱵᱷᱟᱵᱽᱱᱟ ᱵᱚᱱ ᱵᱩᱡᱷᱟᱹᱣ ᱠᱟᱱᱟ, ᱢᱮᱱᱠᱷᱟᱱ ᱤᱥᱚᱨ ᱵᱟᱵᱟ ᱟᱵᱚ ᱥᱩᱞᱩᱠ ᱮᱢᱟ ᱵᱚᱱ᱾ ᱟᱨ ᱡᱚᱛᱚ ᱠᱟᱛᱷᱟ ᱦᱚᱛᱮ ᱛᱮ ᱡᱮᱢᱚᱱ ᱤᱥᱚᱨᱟᱜ ᱜᱮ ᱢᱚᱦᱤᱢᱟ ᱦᱩᱭᱩᱜ ᱛᱟᱢᱟ᱾ ᱱᱤᱭᱟᱹ ᱠᱚ ᱠᱟᱛᱷᱟ ᱨᱚᱲ ᱠᱟᱛᱮ ᱜᱮ ᱤᱧ ᱫᱚᱧ ᱢᱩᱪᱟᱹᱫᱮᱫ ᱠᱟᱱᱟ᱾ ᱡᱚᱛᱚ ᱠᱚ ᱡᱚᱦᱟᱨ᱾ ᱟᱹᱰᱤ ᱥᱟᱨᱦᱟᱣ ᱯᱟᱥᱴᱚᱨ, ᱥᱟᱹᱨᱤᱜᱮ ᱩᱱᱤᱭᱟᱜ ᱡᱟᱭᱜᱟ ᱫᱚ ᱱᱚᱣᱟ ᱥᱯᱮᱠ ᱢᱟᱱᱰᱮᱨ ᱨᱮ, ᱥᱮᱵᱟ ᱨᱮ ᱥᱮ ᱡᱷᱟᱲᱠᱷᱚᱸᱰ ᱨᱮ ᱩᱱᱤᱭᱟᱜ ᱚᱠᱟᱴᱟᱜ ᱥᱛᱷᱟᱱ ᱛᱟᱦᱮᱸ ᱠᱟᱱ ᱛᱟᱭ, ᱚᱠᱚᱭ ᱦᱚᱸ ᱵᱟᱠᱚ ᱯᱮᱨᱮᱡ ᱫᱟᱲᱮᱭᱟᱜᱼᱟ᱾ ᱟᱨ ᱟᱥᱚᱜ ᱠᱟᱱᱟ ᱤᱥᱚᱨ ᱟᱵᱚ ᱡᱚᱛᱚ ᱠᱚ ᱜᱚᱲᱚ ᱨᱮ ᱦᱚᱨ ᱟᱵᱚᱱ ᱢᱟ᱾ ᱟᱨ ᱱᱚᱣᱟ ᱚᱠᱛᱮ ᱨᱮ ᱱᱤᱛᱚᱜ ᱤᱧ ᱱᱮᱦᱚᱨᱚᱜᱼᱟ ᱥᱟᱱᱛᱟᱞ ᱯᱟᱨᱜᱟᱱᱟ ᱮᱥᱮᱢᱵᱞᱤ ᱚᱯᱷ ᱜᱚᱰ ᱪᱟᱨᱪ ᱨᱮᱱ ᱢᱩᱨᱩᱵᱤ ᱞᱮᱠᱟᱱ ᱯᱟᱥᱴᱚᱨ, ᱚᱠᱚᱭ ᱫᱚ ᱱᱚᱰᱮ ᱥᱮᱣᱠᱟᱭ ᱥᱛᱷᱟᱯᱤᱛ ᱨᱮ ᱟᱹᱰᱤ ᱞᱟᱦᱟ ᱠᱷᱚᱱ ᱠᱟᱹᱢᱤ ᱮᱦᱚᱵ ᱠᱟᱜ ᱛᱟᱦᱮᱸᱫ, ᱩᱱᱤ ᱱᱮᱣᱛᱟ ᱤᱫᱤ ᱠᱟᱱᱟ ᱯᱟᱥᱴᱚᱨ ᱨᱮᱵᱷᱟᱨᱮᱱᱰ ᱡᱮᱢᱥ ᱴᱩᱰᱩ᱾ ᱩᱱᱤ ᱦᱚᱛᱮ ᱛᱮ ᱢᱤᱫ ᱵᱟᱨ ᱠᱟᱛᱷᱟ ᱠᱚᱵᱚᱱ ᱟᱸᱡᱚᱢᱟ᱾ ᱟᱭᱢᱟ ᱥᱟᱨᱦᱟᱣ ᱯᱟᱥᱴᱚᱨ ᱨᱟᱡᱽᱠᱤᱥᱳᱨ ᱟᱨ ᱦᱳᱯ ᱯᱷᱚᱨ ᱥᱟᱱᱛᱟᱞ ᱨᱮᱱ ᱢᱤᱢᱤᱫ ᱯᱟᱥᱴᱚᱨ ᱠᱚ ᱟᱨ ᱯᱟᱥᱴᱚᱨ ᱥᱩᱥᱤᱞ ᱟᱨ ᱟᱵᱚ ᱡᱚᱛᱚ ᱠᱚ ᱟᱨ ᱱᱚᱣᱟ ᱥᱟᱱᱛᱟᱞ ᱯᱟᱨᱜᱟᱱᱟ ᱥᱮ ᱥᱟᱱᱛᱟᱞ ᱡᱟᱹᱛ ᱠᱚ ᱞᱟᱹᱜᱤᱫ ᱦᱩᱫᱤᱥ ᱡᱚᱝ, ᱢᱚᱱᱮ ᱡᱚᱝ ᱢᱮᱱᱟᱜ ᱟᱵᱚ ᱢᱤᱢᱤᱫ ᱱᱚᱰᱮ ᱵᱚᱱ ᱡᱟᱨᱣᱟ ᱟᱠᱟᱱ, ᱤᱧ ᱥᱮᱫ ᱠᱷᱚᱱ ᱟᱭᱢᱟ ᱟᱭᱢᱟ ᱥᱟᱨᱦᱟᱣ ᱡᱚᱦᱟᱨ᱾ ᱱᱚᱣᱟ ᱟᱹᱛ ᱟᱨ ᱚᱯᱥᱚᱨᱤᱧ ᱧᱟᱢ ᱠᱮᱫ ᱞᱟᱹᱜᱤᱫ ᱤᱥᱚᱨᱤᱧ ᱥᱟᱨᱦᱟᱣ ᱫᱮ ᱠᱟᱱᱟ ᱱᱚᱣᱟ ᱟᱹᱛ ᱞᱟᱹᱜᱤᱫ, ᱟᱨ ᱟᱯᱮ ᱥᱟᱱᱟᱢ ᱠᱚ ᱡᱚᱦᱟᱨ ᱤᱧ ᱥᱟᱢᱟᱝ ᱟᱯᱮ ᱠᱟᱱᱟ᱾ ᱤᱥᱚᱨᱟᱜ ᱥᱟᱨᱦᱟᱣ ᱦᱩᱭ ᱠᱚᱜ ᱢᱟ ᱛᱮᱦᱮᱧᱟᱜ ᱱᱚᱣᱟ ᱢᱚᱡᱽ ᱟᱹᱛ ᱟᱨ ᱚᱵᱥᱚᱨ ᱞᱟᱹᱜᱤᱫ᱾ ᱮᱱᱛᱮ ᱤᱥᱚᱨ ᱵᱟᱵᱟ ᱫᱚ ᱟᱨ ᱢᱤᱫ ᱫᱷᱟᱣ ᱱᱚᱝᱠᱟᱱᱟᱜ ᱚᱠᱛᱮ ᱮᱢᱟᱫ ᱵᱚᱱᱟ, ᱚᱱᱮ ᱚᱠᱟ ᱫᱚ ᱤᱥᱚᱨ ᱵᱚᱱ ᱥᱟᱨᱦᱟᱣᱮ, ᱤᱥᱚᱨᱟᱜ ᱠᱟᱛᱷᱟ ᱵᱚᱱ ᱟᱸᱡᱚᱢ, ᱥᱟᱶ ᱥᱟᱶᱛᱮ ᱩᱱᱤ ᱨᱮᱱ ᱦᱚᱲ ᱠᱚ, ᱚᱱᱮ ᱚᱠᱟ ᱫᱚ ᱟᱡ ᱮ ᱦᱚᱦᱚ ᱡᱚᱝ ᱠᱟᱱ, ᱟᱨ ᱩᱱᱠᱩᱣᱟᱜ ᱠᱟᱹᱢᱤ ᱨᱮᱭᱟᱜ ᱚᱠᱟᱴᱟᱜ ᱩᱥᱠᱩᱨ ᱵᱚᱱ ᱧᱟᱢᱮᱫ ᱠᱟᱱ, ᱚᱱᱟ ᱟᱵᱚ ᱵᱚᱱ ᱫᱤᱥᱟᱹᱭ᱾ ᱟᱫᱚ ᱚᱱᱟ ᱫᱤᱥᱟᱹ ᱨᱮᱜᱮ ᱛᱮᱦᱮᱧ ᱱᱚᱰᱮ ᱵᱚᱱ ᱡᱟᱨᱣᱟ ᱟᱠᱟᱱ᱾ ᱟᱵᱚ ᱤᱥᱚᱨ ᱮ ᱵᱷᱚᱨ ᱵᱚᱱ ᱢᱟ ᱟᱨ ᱟᱵᱚᱣᱟᱜ ᱚᱠᱟᱴᱟᱜ ᱩᱱᱤ ᱵᱚᱱ ᱫᱤᱥᱟᱹᱭᱮᱫᱮ ᱟᱨ ᱩᱱᱤᱭᱟᱜ ᱵᱚᱱ ᱨᱚᱲ ᱨᱟᱠᱟᱵᱮᱫ ᱠᱟᱱ ᱫᱮ ᱟᱵᱚ ᱦᱚᱸ ᱡᱮᱢᱚᱱ ᱚᱱᱟ ᱠᱚ ᱞᱟᱹᱜᱤᱫ ᱟᱵᱚ ᱵᱚᱱ ᱥᱟᱯᱲᱟᱣ ᱟᱨ ᱤᱥᱚᱨ ᱵᱟᱵᱟ ᱟᱵᱚᱭ ᱵᱷᱚᱨ ᱟᱵᱚᱱ᱾ ᱚᱱᱟ ᱞᱟᱹᱜᱤᱫ ᱤᱧ ᱫᱚ ᱢᱤᱫ ᱵᱟᱨ ᱠᱟᱛᱷᱟ ᱨᱚᱲ ᱥᱟᱱᱟᱭᱮᱫᱤᱧ ᱠᱟᱱᱟ᱾ ᱟᱹᱰᱤ ᱩᱛᱟᱹᱨ ᱜᱮ ᱠᱟᱛᱷᱟ ᱤᱧ ᱴᱷᱮᱱ ᱫᱚ ᱢᱮᱱᱟᱜᱼᱟ, ᱢᱮᱱᱠᱷᱟᱱ ᱠᱷᱟᱴᱚ ᱛᱮᱧ ᱨᱚᱲ ᱛᱟᱵᱚᱱᱟ᱾ ᱟᱨ ᱚᱱᱟ ᱫᱚ ᱱᱚᱣᱟ ᱜᱮ, 1985 ᱨᱮ, ᱛᱟᱹᱨᱤᱠᱷ ᱦᱚᱸᱧ ᱫᱤᱥᱟᱹᱭᱮᱫᱟ, 20 ᱯᱷᱮᱵᱽᱨᱩᱣᱟᱨᱤ 1985, ᱩᱱᱨᱮ ᱥᱠᱩᱞ ᱚᱯᱷ ᱢᱤᱱᱤᱥᱴᱨᱤ ᱞᱚᱠᱷᱱᱚᱣ ᱨᱮ ᱫᱚᱦᱚ ᱠᱟᱱ ᱛᱟᱦᱮᱸ ᱠᱟᱱᱟ ᱯᱟᱥᱴᱚᱨ ᱨᱚᱡᱟᱨ ᱦᱚᱛᱥᱢᱟ, ᱩᱱᱤᱭᱟᱜ ᱢᱤᱱᱤᱥᱴᱨᱤ ᱚᱠᱛᱮ ᱨᱮ, ᱛᱤᱱᱨᱮ ᱤᱥᱚᱨ ᱵᱟᱵᱟ ᱫᱚ ᱢᱤᱱᱤᱥᱴᱨᱤ ᱨᱮᱜᱮ ᱟᱡ ᱨᱮᱱ ᱥᱚᱱᱚᱛ ᱡᱤᱣᱤ ᱨᱮᱭᱟᱜ ᱚᱡᱚᱜ ᱮ ᱮᱢᱟᱫᱤᱧᱟ᱾ ᱟᱨ ᱤᱱᱟᱹ ᱚᱡᱚᱜ ᱥᱟᱶ ᱥᱟᱶ ᱛᱮᱜᱮ ᱫᱚᱨᱥᱚᱱ ᱦᱚᱸᱭ ᱮᱢᱟᱫᱤᱧᱟ᱾ ᱟᱨ ᱫᱚᱨᱥᱚᱱ ᱛᱤᱱᱨᱮ ᱮᱢᱟᱫᱤᱧ ᱠᱷᱟᱱ, ᱮᱱ ᱦᱤᱞᱳᱜ ᱜᱮ ᱤᱧ ᱫᱚ ᱱᱚᱝᱠᱟᱧ ᱟᱹᱭᱠᱟᱹᱣ ᱠᱮᱫᱟ ᱡᱮ ᱱᱤᱛ ᱜᱮ ᱱᱚᱰᱮ ᱠᱷᱚᱱ ᱵᱮᱨᱮᱫ ᱠᱟᱛᱮ ᱤᱧ ᱫᱚ ᱥᱟᱱᱛᱟᱞ ᱯᱟᱨᱜᱟᱱᱟ ᱥᱮ ᱟᱞᱮ ᱫᱤᱥᱚᱢ, ᱟᱞᱮ ᱦᱚᱲ ᱠᱚ ᱛᱟᱞᱟᱨᱮᱧ ᱪᱟᱞᱟᱜᱼᱟ᱾ ᱟᱫᱚ ᱚᱱᱟ ᱚᱠᱛᱮ ᱨᱮ ᱤᱧᱟᱹᱜ ᱮᱠᱴᱤᱵᱷᱤᱴᱤᱥ ᱧᱮᱞᱛᱮ ᱤᱧ ᱥᱚᱸᱜᱮ ᱥᱮ ᱤᱧᱟᱹᱜ ᱚᱱᱟ ᱦᱟᱨᱫᱳᱭ ᱵᱟᱭᱵᱮᱞ ᱠᱚᱞᱮᱡᱽ ᱨᱮᱱ ᱠᱚᱲᱟ ᱠᱚ ᱤᱧᱟᱹᱜ ᱫᱚᱥᱟ ᱠᱚ ᱧᱮᱞ ᱠᱮᱫ ᱠᱷᱟᱱ ᱠᱚ ᱢᱮᱱ ᱠᱮᱫᱟ, "ᱟᱞᱚ, ᱟᱞᱚ, ᱚᱱᱠᱟ ᱫᱚ ᱵᱟᱝ ᱠᱟᱱᱟ, ᱵᱤᱪᱠᱚᱢ ᱦᱟᱹᱯᱞᱟᱹᱭ, ᱟᱢ ᱞᱟᱹᱜᱤᱫ ᱫᱚ ᱯᱨᱚᱵᱷᱩᱭ ᱩᱯᱟᱹᱭ ᱠᱟᱫᱟ, ᱟᱢ ᱞᱟᱹᱜᱤᱫ ᱮ ᱪᱤᱠᱟᱭᱟ, ᱟᱫᱚ ᱟᱢᱟᱜ ᱚᱠᱟᱴᱟᱜ ᱴᱨᱮᱱᱤᱝ ᱠᱟᱱᱟ ᱚᱱᱟ ᱫᱚ ᱥᱤᱛᱟᱹ᱾" ᱟᱫᱚ ᱢᱤᱫ ᱵᱟᱨ ᱠᱚ ᱵᱩᱡᱷᱟᱹᱣ ᱫᱤᱧᱟ, ᱤᱧ ᱥᱚᱸᱜᱮ ᱠᱚ ᱠᱚᱭ ᱠᱮᱫᱟ, ᱟᱨ ᱤᱱᱟᱹ ᱵᱟᱫ ᱡᱤᱣᱤ ᱫᱚ ᱥᱟᱱᱛᱤᱭᱮᱱ ᱛᱤᱧᱟᱹ᱾ ᱟᱨ ᱤᱱᱟᱹ ᱵᱟᱫ ᱯᱩᱨᱟᱹᱧ ᱠᱚᱢᱯᱞᱤᱴ ᱫᱟᱲᱮᱭᱟᱫᱟ᱾ ᱟᱨ ᱡᱮᱭᱥᱮᱧ ᱠᱚᱢᱯᱞᱤᱴ ᱠᱮᱫᱟ 1989 ᱨᱮ, ᱟᱨ 89 ᱨᱮᱧ ᱯᱩᱨᱟᱹᱣ ᱠᱮᱫ ᱠᱷᱟᱱ, ᱟᱫᱚ ᱤᱧ ᱫᱚ ᱡᱮᱭᱥᱮ ᱱᱟᱦᱟᱜ ᱥᱟᱱᱛᱟᱞ ᱯᱟᱨᱜᱟᱱᱟᱧ ᱞᱮᱵᱮᱫ ᱮᱫ ᱠᱟᱱᱟ, ᱤᱧ ᱨᱮᱱ ᱦᱚᱲ ᱠᱚᱣᱟᱜ ᱥᱮ ᱟᱵᱚ ᱱᱚᱣᱟ ᱥᱟᱱᱛᱟᱞ ᱯᱟᱨᱜᱟᱱᱟ ᱨᱮᱱ ᱦᱚᱲ ᱥᱮ ᱵᱤᱦᱟᱨ ᱭᱟᱱᱤ ᱦᱚᱲ ᱠᱚᱣᱟᱜ ᱡᱤᱭᱚᱱ ᱨᱮᱭᱟᱜ ᱫᱚᱥᱟ ᱧᱮᱞ ᱠᱟᱛᱮ ᱟᱫᱚ ᱟᱹᱰᱤ ᱛᱮᱫ ᱢᱚᱱᱮ ᱢᱚᱱᱮ ᱛᱮ ᱨᱟᱜᱚᱜ ᱠᱟᱱ ᱛᱤᱧᱟᱹ᱾ ᱟᱨ ᱜᱟᱹᱰᱤ ᱨᱮᱧ ᱫᱮᱡ ᱠᱟᱱᱟ, ᱵᱟᱥ ᱨᱮᱧ ᱫᱮᱡ ᱠᱟᱱᱟ, ᱟᱨᱤᱧ ᱨᱟᱜ ᱟᱹᱜᱩᱭᱮᱫᱟ, ᱢᱮᱫ ᱫᱟᱜ ᱡᱚᱨᱚᱜ ᱠᱟᱱ ᱛᱤᱧᱟᱹ, ᱨᱚᱠᱟᱣ ᱫᱟᱹᱧ, ᱵᱟᱝ ᱨᱚᱠᱟᱜ ᱠᱟᱱᱟ᱾ ᱫᱮᱣᱜᱷᱚᱨ ᱮᱱᱠᱟ ᱛᱮᱜᱤᱧ ᱯᱟᱨᱚᱢ ᱠᱮᱫᱟ᱾ ᱦᱟᱸᱥᱰᱤᱦᱟᱹ ᱦᱟᱹᱵᱤᱡ ᱤᱧᱟᱹᱜ ᱡᱤᱭᱚᱱ ᱨᱮᱭᱟᱜ ᱵᱚᱞᱮ ᱚᱱᱟ ᱚᱠᱟᱴᱟᱜ ᱨᱮᱸᱜᱮᱡ ᱛᱟᱦᱮᱸ ᱠᱟᱱ, ᱚᱱᱟ ᱫᱚ ᱦᱮᱰᱮᱡᱚᱜ ᱠᱟᱱ ᱛᱟᱦᱮᱸ ᱠᱟᱱᱟ᱾ ᱟᱨ ᱯᱟᱥᱮᱡ ᱤᱧ ᱦᱩᱫᱤᱥ ᱫᱟ, ᱤᱥᱚᱨ ᱵᱟᱵᱟ, ᱚᱠᱟᱴᱟᱜ ᱮᱢ ᱩᱫᱩᱜ ᱟᱹᱫᱤᱧ, ᱚᱱᱟ ᱫᱚ ᱤᱧ ᱠᱷᱚᱱ ᱪᱤᱠᱟᱛᱮ ᱦᱩᱭ ᱫᱟᱲᱮᱭᱟᱜᱼᱟ? ᱟᱨ ᱚᱱᱟ ᱠᱚᱜᱮᱧ ᱦᱩᱫᱤᱥᱮᱫ ᱠᱟᱱ ᱛᱟᱦᱮᱸ ᱠᱟᱱᱟ, ᱪᱮᱫ ᱠᱚᱧ ᱪᱤᱠᱟᱭᱟ, ᱵᱟᱹᱧ ᱪᱤᱠᱟᱭᱟ᱾ ᱟᱨ ᱚᱱᱟ ᱚᱠᱛᱮ ᱨᱮ ᱢᱤᱫᱴᱮᱱ ᱤᱧᱨᱮᱱ ᱟᱹᱭᱩᱨᱤᱡ ᱛᱟᱦᱮᱸ ᱠᱟᱱᱟ, ᱞᱤᱰᱟᱨ ᱞᱮᱠᱟ, ᱯᱟᱥᱴᱚᱨ ᱛᱤᱢᱳᱛᱷᱤ ᱦᱟᱸᱥᱫᱟ᱾ ᱩᱱᱤ ᱦᱚᱸ ᱚᱱᱟ ᱡᱟᱭᱜᱟ, ᱚᱠᱟ ᱫᱚ ᱮᱡᱤ ᱪᱟᱨᱪ ᱟᱹᱯᱤᱭᱟᱹ ᱱᱤᱛᱚᱜ ᱢᱮᱱᱟᱜ, ᱚᱱᱟ ᱫᱚᱭ ᱵᱟᱹᱜᱤ ᱠᱟᱣᱟᱫ ᱛᱟᱦᱮᱸ ᱠᱟᱱᱟ᱾ ᱟᱫᱚ ᱟᱭᱢᱟ ᱵᱳᱡᱷᱟᱧ ᱟᱹᱭᱠᱟᱹᱣ ᱠᱮᱫᱟ, ᱪᱮᱫ ᱤᱧ ᱪᱤᱠᱟᱭᱟ, ᱵᱟᱹᱧ ᱪᱤᱠᱟᱭᱟ᱾ ᱟᱫᱚ ᱚᱱᱟ ᱠᱚ ᱞᱟᱹᱭ ᱠᱟᱛᱮ ᱡᱟᱦᱟᱸ ᱞᱮᱠᱟᱛᱮ ᱢᱤᱱᱤᱥᱴᱨᱤ ᱫᱚᱧ ᱮᱦᱚᱵ ᱠᱮᱫᱟ᱾ ᱟᱫᱚ ᱯᱟᱥᱮᱡ 94 ᱥᱮ 5 ᱚᱱᱠᱟ ᱞᱮᱠᱟ ᱛᱟᱦᱮᱸ ᱠᱟᱱᱟ᱾ ᱟᱫᱚ AGNI ᱨᱮᱭᱟᱜ ᱠᱚᱱᱯᱷᱟᱨᱮᱱᱥ ᱠᱳᱞᱠᱟᱛᱟ ᱨᱮ ᱛᱟᱦᱮᱸ ᱠᱟᱱᱟ᱾ ᱟᱨ ᱚᱱᱟ ᱠᱳᱞᱠᱟᱛᱟ ᱨᱮᱜᱮ ᱯᱟᱹᱦᱤᱞ ᱫᱷᱟᱣ ᱫᱚ ᱟᱢᱱᱮ ᱥᱟᱢᱱᱮ ᱯᱟᱥᱴᱚᱨ ᱡᱚᱱ ᱛᱟᱹᱞᱤᱧ ᱞᱤᱧ ᱧᱟᱯᱟᱢ᱾ ᱚᱱᱟ ᱠᱷᱚᱱ ᱞᱟᱦᱟ ᱨᱮᱫᱚᱧ ᱧᱮᱞ ᱟᱠᱟᱫᱮ ᱛᱟᱦᱮᱸ ᱠᱟᱱᱟ᱾ ᱫᱩᱢᱠᱟᱹ ᱨᱮ ᱢᱤᱫ ᱫᱷᱟᱣ ᱦᱮᱡ ᱞᱮᱱᱟ, ᱮᱥᱤᱭᱟᱱ ᱠᱚ ᱥᱮ ᱱᱩᱠᱩ ᱟᱥᱤᱥ ᱴᱚᱯᱚ ᱠᱚ ᱛᱟᱠᱚ ᱥᱚᱸᱜᱮ ᱜᱮ ᱢᱤᱫ ᱵᱟᱨ ᱯᱨᱳᱜᱨᱟᱢ ᱞᱟᱹᱜᱤᱫ᱾ ᱟᱫᱚ ᱩᱱ ᱨᱮᱜᱮᱧ ᱧᱮᱞ ᱞᱮᱫᱮᱭᱟ᱾ ᱮᱱᱠᱷᱟᱱ ᱟᱢᱱᱮ ᱥᱟᱢᱱᱮ ᱧᱟᱯᱟᱢ ᱫᱚ AGNI Kolkata ᱨᱮ ᱛᱟᱦᱮᱸ ᱠᱟᱱᱟ ᱚᱸᱰᱮ᱾ ᱟᱫᱚ ᱡᱮᱭᱥᱮ ᱞᱤᱧ ᱧᱟᱯᱟᱢ ᱮᱱᱟ, ᱟᱨ ᱧᱟᱯᱟᱢᱮᱱ ᱥᱟᱶ ᱛᱮᱜᱮ ᱩᱱᱤ ᱫᱚ ᱟᱹᱰᱤ ᱨᱟᱹᱥᱠᱟᱹᱭ ᱟᱹᱭᱠᱟᱹᱣ ᱠᱮᱫᱟ ᱟᱨ ᱟᱹᱰᱤ ᱨᱟᱹᱥᱠᱟᱹ ᱛᱮ ᱦᱟᱹᱲᱩᱵ ᱠᱤᱫᱤᱧᱟ᱾ ᱟᱨ ᱤᱧ ᱦᱚᱸ ᱨᱟᱹᱥᱠᱟᱹ ᱛᱮ ᱟᱨ ᱚᱸᱰᱮ ᱜᱮ ᱢᱮᱫ ᱫᱟᱜ ᱡᱚᱨᱚᱭᱮᱱ ᱛᱤᱧᱟᱹ᱾ ᱩᱱᱤ ᱦᱚᱸ ᱟᱫᱚᱭ ᱢᱮᱱ ᱠᱮᱫᱟ, ᱵᱚᱞᱮ ᱚᱠᱟᱴᱟᱜ ᱤᱧ ᱫᱚᱨᱥᱚᱱᱤᱧ ᱧᱮᱞᱮᱫ ᱠᱟᱱ, ᱤᱧᱟᱹᱜ ᱫᱚᱨᱥᱚᱱ ᱨᱮᱭᱟᱜ ᱫᱚᱨᱥᱚᱱ ᱥᱚᱸᱜᱮ ᱟᱢ ᱫᱚ ᱡᱚᱲᱟᱣ ᱟᱠᱟᱱ ᱦᱚᱲᱤᱧ ᱧᱮᱞ ᱧᱟᱢ ᱠᱮᱫ ᱢᱮᱭᱟ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱨ ᱤᱧ ᱦᱚᱸ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱨ ᱩᱱ ᱨᱮᱜᱮ ᱤᱧᱟᱹᱜ ᱡᱤᱭᱚᱱ ᱨᱮᱦᱚᱸᱧ ᱢᱮᱱ ᱠᱮᱫᱟ, ᱯᱨᱚᱵᱷᱩ, ᱚᱱᱮ ᱚᱠᱟ ᱫᱚᱧ ᱨᱟᱨᱟᱜ ᱠᱟᱱ ᱛᱟᱦᱮᱸ ᱠᱟᱱ, ᱪᱮᱫ ᱤᱧ ᱪᱤᱠᱟᱭᱟ, ᱵᱟᱹᱧ ᱪᱤᱠᱟᱭᱟ, ᱚᱱᱟ ᱞᱟᱦᱟᱭᱤᱡ, ᱚᱱᱟ ᱪᱤᱠᱟᱭᱤᱡ, ᱚᱱᱟ ᱟᱹᱭᱩᱨᱤᱡ ᱫᱚ ᱱᱩᱭ ᱧᱮᱞ ᱧᱟᱢ ᱠᱮᱫᱮᱭᱟ᱾ ᱟᱨ ᱚᱱᱟ ᱤᱭᱟᱹᱛᱮ ᱤᱧ ᱫᱚ ᱱᱚᱣᱟ ᱜᱤᱧ ᱢᱮᱱᱟ ᱡᱮ ᱤᱧ ᱤᱥᱚᱨ ᱵᱟ ᱚᱠᱟᱴᱟᱜ ᱫᱚᱨᱥᱚᱱᱮ ᱮᱢᱟᱫᱤᱧ, ᱚᱱᱟ ᱨᱮᱱ ᱵᱤᱥᱛᱟᱨᱚᱠ, ᱢᱮᱛᱟᱜ ᱢᱮ, ᱚᱱᱟ ᱠᱷᱚᱱ ᱵᱟᱹᱲᱛᱤ ᱚᱱᱮ ᱤᱧ ᱫᱚ ᱡᱟᱭᱜᱟᱭ ᱩᱫᱩᱜ ᱟᱹᱫᱤᱧᱟ᱾ ᱢᱮᱱᱠᱷᱟᱱ ᱚᱱᱟ ᱞᱟᱹᱜᱤᱫ ᱚᱱᱮ ᱚᱠᱟ ᱫᱚᱭ ᱥᱟᱯᱲᱟᱣ ᱟᱠᱟᱫᱮ ᱛᱟᱦᱮᱸ ᱠᱟᱱ ᱤᱥᱚᱨ ᱵᱟᱵᱟ, ᱯᱟᱥᱴᱚᱨ ᱡᱚᱱ ᱥᱚᱨᱮᱱ, ᱚᱱᱮ ᱚᱠᱟ ᱫᱚ ᱮ ᱧᱟᱯᱟᱢ ᱠᱮᱫ ᱞᱤᱧᱟ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱨ ᱤᱥᱚᱨᱟᱜ ᱥᱮᱣᱠᱟᱭ ᱨᱮ ᱩᱱ ᱠᱷᱚᱱ ᱜᱮ ᱵᱟᱹᱭ ᱵᱟᱹᱭ ᱛᱮᱞᱮ ᱞᱟᱦᱟᱭᱮᱱᱟ᱾ ᱟᱨ ᱤᱱᱟᱹ 3-4 ᱵᱚᱪᱷᱚᱨ ᱵᱷᱤᱛᱨᱤ ᱨᱮᱜᱮ ᱨᱟᱸᱪᱤ ᱦᱤᱡᱩᱜ ᱪᱟᱞᱟᱜ ᱦᱚᱸ ᱦᱩᱭᱱᱟ᱾ ᱟᱨ ᱚᱸᱰᱮ ᱜᱮ ᱴᱷᱤᱠ ᱞᱤᱧ ᱜᱟᱞᱢᱟᱨᱟᱣᱟ ᱢᱤᱫ ᱵᱟᱨ ᱚᱱᱠᱟᱱᱟᱜ ᱠᱚ᱾ ᱟᱨ ᱦᱤᱡᱩᱜ ᱪᱟᱞᱟᱜ, ᱦᱤᱡᱩᱜ ᱪᱟᱞᱟᱜ ᱵᱟᱹᱭ ᱵᱟᱹᱭ ᱛᱮ ᱩᱱᱤ ᱫᱚᱭ ᱦᱩᱫᱤᱥ ᱠᱮᱫᱟ ᱡᱮ ᱤᱧ ᱫᱚ ᱥᱟᱱᱛᱟᱞ ᱯᱟᱨᱜᱟᱱᱟ ᱨᱮ ᱠᱟᱹᱢᱤ ᱮᱦᱚᱵ ᱦᱩᱭᱩᱜᱼᱟ᱾ ᱟᱫᱚ ᱚᱱᱟ ᱚᱠᱛᱮ ᱠᱷᱚᱱ ᱜᱮ ᱩᱱᱤᱭᱟᱜ ᱢᱚᱱᱮ ᱫᱚ ᱤᱧ ᱧᱮᱞᱮᱫ ᱠᱟᱱ ᱛᱟᱦᱮᱸ ᱠᱟᱱᱟ ᱡᱮ ᱟᱹᱰᱤ ᱡᱷᱩᱠ ᱢᱮᱱᱟᱭᱟ᱾ ᱟᱫᱚ ᱥᱚᱢᱚᱭ ᱥᱮᱴᱮᱨ ᱮᱱᱟ, ᱱᱤᱛ ᱫᱚ ᱵᱟᱯᱞᱟ ᱦᱩᱭᱩᱜᱼᱟ᱾ ᱵᱟᱯᱞᱟ ᱦᱩᱭᱩᱜ ᱠᱷᱟᱱ ᱛᱚᱵᱮ ᱩᱱᱤ ᱫᱚ ᱟᱭᱢᱟ ᱚᱯᱷᱟᱨ ᱮ ᱧᱟᱢᱮᱫ ᱠᱟᱱ ᱛᱟᱦᱮᱸ ᱠᱟᱱᱟ ᱚᱱᱟ ᱨᱟᱸᱪᱤ ᱥᱮᱫ ᱠᱷᱚᱱ, ᱟᱨ ᱮ ᱠᱩᱨᱩᱢᱩᱴᱩᱭᱮᱫ ᱠᱟᱱ ᱛᱟᱦᱮᱸ ᱠᱟᱱᱟ ᱡᱮ ᱤᱧᱟᱹᱜ ᱫᱚᱨᱥᱚᱱ ᱫᱚ ᱚᱠᱟ ᱞᱮᱠᱟᱛᱮ ᱯᱩᱨᱟᱹᱜᱼᱟ᱾ ᱟᱫᱚ ᱚᱱᱟ ᱚᱠᱛᱮ ᱨᱮ ᱢᱮᱱᱮᱫ ᱠᱟᱱ ᱛᱟᱦᱮᱸ ᱠᱟᱱᱟ, ᱟᱹᱞᱤᱧᱟᱜ ᱥᱟᱹᱜᱟᱹᱭ ᱫᱚ ᱛᱷᱚᱲᱟ ᱡᱩᱫᱟᱹ ᱜᱮᱭᱟ᱾ ᱟᱫᱚ ᱚᱱᱟ ᱤᱭᱟᱹᱛᱮ ᱟᱹᱞᱤᱧ ᱫᱚ ᱜᱟᱛᱮ ᱥᱟᱹᱜᱟᱹᱭ, ᱵᱚᱞᱮ ᱟᱹᱞᱤᱧ ᱞᱤᱧ ᱠᱷᱩᱫᱟᱹᱣᱮᱫ ᱠᱟᱱ ᱠᱷᱟᱱ ᱞᱤᱧ ᱢᱮᱱᱫᱟ, ᱢᱤᱫ ᱥᱮᱫ ᱫᱚ ᱩᱱᱤ ᱫᱚ ᱤᱧ ᱨᱮᱱ ᱡᱟᱶᱟᱭ ᱜᱚᱢᱠᱮ ᱠᱟᱱᱟᱭ, ᱩᱱᱤ ᱨᱮᱱ ᱚᱲᱟᱜ ᱦᱚᱲ ᱥᱮᱫ ᱞᱮᱠᱟ ᱛᱮᱫᱚ, ᱟᱨ ᱩᱱᱤ ᱟᱡ ᱫᱤᱫᱤᱭᱟᱜ ᱥᱟᱹᱜᱟᱹᱭ ᱥᱮᱫ ᱞᱮᱠᱟ ᱛᱮᱫᱚ ᱟᱹᱞᱤᱧ ᱫᱚ ᱛᱮᱧᱟᱭᱟᱞᱤᱧ ᱦᱩᱭᱩᱜᱼᱟ᱾ ᱟᱫᱚ ᱚᱱᱟ ᱛᱮᱞᱤᱧ ᱢᱮᱱ ᱠᱮᱫᱟ, ᱟᱞᱟᱝᱟᱜ ᱥᱟᱹᱜᱟᱹᱭ ᱫᱚ ᱜᱟᱛᱮ ᱠᱟᱱᱟ ᱞᱟᱝ᱾ ᱚᱱᱟ ᱤᱭᱟᱹᱛᱮ ᱟᱹᱞᱤᱧᱟᱜ ᱥᱟᱹᱜᱟᱹᱭ ᱫᱚ ᱜᱟᱛᱮ ᱦᱩᱭᱱᱟ, ᱯᱷᱨᱮᱱᱰᱥᱤᱯ ᱞᱮᱠᱟ᱾ ᱟᱨ ᱚᱱᱠᱟ ᱜᱮ ᱟᱹᱞᱤᱧ ᱫᱚᱞᱤᱧ ᱛᱟᱦᱮᱸᱭᱮᱱᱟ᱾ ᱟᱫᱚ ᱛᱤᱱᱨᱮ ᱚᱱᱟ ᱥᱚᱢᱚᱭ ᱥᱮᱴᱮᱨ ᱮᱱᱟ ᱡᱮ ᱵᱟᱯᱞᱟ ᱞᱟᱹᱜᱤᱫ, ᱟᱫᱚ ᱦᱟᱱᱛᱮ ᱱᱟᱛᱮ ᱠᱩᱲᱤ ᱧᱮᱞ ᱵᱟᱲᱟ ᱠᱚ, ᱦᱟᱱᱛᱮ ᱱᱟᱛᱮ ᱦᱩᱫᱤᱥ ᱵᱟᱲᱟᱭ, ᱛᱚ ᱟᱭᱢᱟ ᱚᱯᱷᱟᱨ ᱨᱟᱸᱪᱤ ᱥᱮᱫ ᱠᱷᱚᱱᱮ ᱧᱟᱢ ᱠᱮᱫᱟ, ᱦᱟᱱᱛᱮ ᱱᱟᱛᱮ ᱠᱷᱚᱱ ᱟᱭᱢᱟᱭ ᱧᱟᱢ ᱠᱮᱫᱟ᱾ ᱟᱫᱚ ᱡᱩᱲᱤᱭᱮᱫ ᱠᱟᱱ ᱛᱟᱦᱮᱸ ᱠᱟᱱᱟ, ᱚᱱᱠᱟᱭ ᱫᱟᱭ, ᱤᱧᱟᱹᱜ ᱫᱚᱨᱥᱚᱱ ᱞᱮᱠᱟ ᱫᱚ ᱱᱚᱣᱟ ᱫᱚ ᱵᱟᱝ ᱡᱩᱲᱤᱜ ᱠᱟᱱᱟ᱾ ᱟᱨ ᱚᱱᱟᱛᱮ ᱪᱮᱫ ᱤᱧ ᱢᱮᱱᱟ, ᱮᱱᱛᱮ ᱟᱹᱰᱤ ᱠᱟᱡᱟᱠ ᱱᱚᱝᱠᱟ ᱠᱚ ᱫᱟᱵᱟᱣ ᱫᱤᱧ ᱠᱟᱱᱟ, ᱱᱚᱝᱠᱟ ᱱᱚᱝᱠᱟ᱾ ᱢᱮᱱᱠᱷᱟᱱ ᱤᱧᱟᱹᱜ ᱚᱠᱟᱴᱟᱜ ᱦᱩᱫᱤᱥ ᱡᱚᱝ ᱠᱟᱱ, ᱤᱧᱟᱹᱜ ᱫᱚᱨᱥᱚᱱ ᱚᱠᱟ ᱞᱮᱠᱟ ᱤᱥᱚᱨ ᱵᱟᱭ ᱮᱢ ᱠᱟᱣᱫᱤᱧ, ᱚᱸᱰᱮ ᱠᱷᱚᱡ ᱫᱚ ᱵᱟᱝ ᱯᱩᱨᱟᱹᱜ ᱛᱤᱧ᱾ ᱟᱫᱚ ᱤᱧᱮ ᱢᱤᱛᱟᱹᱧ ᱠᱟᱱᱟ, ᱢᱟ ᱛᱚᱵᱮ ᱟᱢ ᱧᱮᱞ ᱠᱚ ᱛᱟᱞᱟᱝ ᱢᱮ᱾ ᱟᱫᱚ ᱚᱱᱟᱭ ᱢᱮᱛᱟᱫᱤᱧ ᱠᱷᱟᱱ ᱢᱤᱫ ᱵᱟᱨ ᱦᱚᱲ ᱛᱷᱚᱲᱟ ᱜᱟᱱ ᱦᱤᱱᱴ ᱠᱚ ᱮᱢᱟᱫᱤᱧ ᱛᱟᱦᱮᱸ ᱠᱟᱱᱟ᱾ ᱟᱫᱚ ᱚᱱᱟ ᱦᱤᱱᱴ ᱞᱮᱠᱟᱛᱮ ᱤᱧ ᱫᱚᱧ ᱜᱟᱞᱢᱟᱨᱟᱣ ᱟᱫᱮᱭᱟ, ᱵᱚᱞᱮ ᱢᱤᱫᱴᱮᱱ ᱠᱩᱲᱤ ᱢᱮᱱᱟᱭᱟ, ᱦᱟᱞᱟᱝᱠᱤ ᱩᱢᱮᱨ ᱞᱮᱠᱟ ᱛᱮᱫᱚ ᱵᱟᱵᱮᱱ ᱡᱩᱲᱤᱜᱼᱟ, ᱢᱮᱱᱠᱷᱟᱱ ᱯᱟᱥᱮᱡ ᱦᱩᱫᱤᱥ ᱫᱟ, ᱦᱩᱫᱤᱥ ᱞᱮᱠᱟᱛᱮ ᱵᱮᱱ ᱡᱩᱲᱤᱜᱼᱟ ᱢᱤᱫ ᱫᱤᱱ᱾ ᱟᱫᱚ ᱴᱷᱤᱠ ᱱᱩᱭ ᱚᱲᱟᱜ ᱦᱚᱲ ᱱᱤᱛᱚᱜ ᱚᱠᱚᱭ ᱩᱨᱢᱤᱞᱟ ᱠᱟᱱᱟᱭ, ᱩᱱᱤ ᱫᱚ ᱟᱞᱮ ᱥᱚᱸᱜᱮ ᱦᱮᱞᱢᱮᱞ, ᱭᱟᱱᱤ ᱤᱧ ᱨᱮᱱ ᱢᱤᱫᱴᱮᱱ ᱠᱩᱲᱤ ᱜᱤᱫᱽᱨᱟᱹ ᱟᱨ ᱱᱩᱭ ᱡᱚᱱ ᱨᱮᱱ ᱚᱲᱟᱜ ᱦᱚᱲ, ᱩᱱᱠᱤᱱ ᱫᱚ ᱢᱤᱫ ᱛᱮᱜᱮ ᱠᱤᱱ ᱯᱟᱲᱦᱟᱣ ᱞᱮᱱᱟ᱾ ᱟᱨ ᱩᱱᱤᱭᱟᱜ ᱜᱟᱛᱮ ᱜᱟᱛᱮ ᱛᱮᱜᱮ ᱟᱞᱮ ᱛᱟᱞᱟᱨᱮ ᱦᱮᱞᱢᱮᱞ ᱦᱩᱭᱱᱟ᱾ ᱟᱨ ᱚᱸᱰᱮ ᱠᱷᱚᱱ ᱜᱮ ᱯᱨᱚᱵᱷᱩ ᱡᱤᱥᱩ ᱢᱟᱹᱥᱤᱭᱮ ᱵᱟᱰᱟᱭ ᱠᱮᱫᱮᱭᱟ᱾ ᱟᱫᱚ ᱚᱱᱟᱜᱮ ᱤᱧ ᱫᱚᱧ ᱞᱟᱹᱭ ᱵᱟᱲᱟ ᱟᱫᱮᱭᱟ, ᱱᱩᱭ ᱫᱚ ᱤᱧᱟᱹᱜ ᱡᱤᱭᱚᱱ ᱨᱮᱧ ᱧᱮᱞ ᱠᱟᱫᱮᱭᱟ ᱡᱮ ᱯᱟᱹᱛᱭᱟᱹᱨ ᱠᱩᱲᱤ ᱜᱤᱫᱽᱨᱟᱹ ᱠᱟᱱᱟᱭ᱾ ᱟᱨ ᱱᱚᱝᱠᱟ ᱪᱮᱫ ᱞᱮᱠᱟ ᱦᱩᱭ ᱠᱚᱜᱼᱟ ᱮᱱᱛᱮ ᱟᱢᱮᱢ ᱵᱤᱪᱟᱹᱨᱟ, ᱤᱧ ᱫᱚᱧ ᱞᱟᱹᱭᱟᱢ ᱠᱟᱱᱟ᱾ ᱟᱫᱚ ᱟᱭᱢᱟ ᱫᱤᱱᱮ ᱦᱩᱫᱤᱥ ᱠᱮᱫᱟ, ᱟᱭᱢᱟ ᱫᱤᱱᱮ ᱦᱩᱫᱤᱥ ᱠᱮᱫᱟ, ᱟᱨᱮ ᱢᱮᱱ ᱠᱮᱫᱟ, ᱚᱱᱟ ᱢᱟ ᱦᱮᱸ ᱜᱮ, ᱢᱮᱱᱠᱷᱟᱱ ᱪᱮᱫ ᱤᱧ ᱢᱮᱱᱟ? ᱟᱫᱚ ᱵᱤᱪ ᱨᱮᱫᱚ ᱤᱱᱠᱟ ᱞᱮᱫᱟ ᱯᱟᱥᱮᱡ ᱵᱟᱝ ᱥᱮᱴᱚᱜ ᱠᱟᱱᱟ, ᱛᱚᱵᱮ ᱟᱪᱪᱷᱟᱧ ᱠᱚᱭ ᱞᱮᱜᱮ᱾ ᱟᱫᱚ ᱤᱱᱟᱹ ᱠᱟᱛᱮ ᱠᱚᱭ ᱠᱮᱫᱟ᱾ ᱠᱚᱭ ᱵᱟᱲᱟ ᱠᱟᱛᱮ ᱩᱱᱤᱭᱟᱜ ᱡᱤᱭᱚᱱ ᱨᱮᱫᱚ ᱢᱤᱫᱴᱮᱱ ᱩᱥᱠᱩᱨᱮ ᱧᱟᱢ ᱠᱮᱫᱟ ᱡᱮ ᱵᱟᱝ, ᱱᱩᱭ ᱠᱟᱱ ᱜᱮᱭᱟᱭ ᱤᱧ ᱞᱟᱹᱜᱤᱫ ᱫᱚ᱾ ᱟᱫᱚ ᱩᱱᱨᱮ ᱤᱧᱮ ᱢᱮᱛᱟᱫᱤᱧᱟ, ᱠᱟᱛᱷᱟ ᱛᱚᱵᱮ ᱞᱟᱦᱟᱭ ᱛᱟᱞᱟᱝ᱾ ᱟᱫᱚ ᱠᱟᱛᱷᱟ ᱞᱟᱦᱟᱭᱮᱱᱟ ᱟᱨ ᱡᱚᱛᱚ ᱠᱟᱛᱷᱟ ᱫᱚ ᱡᱩᱛ ᱮᱱᱟ᱾ ᱟᱨ ᱛᱤᱱᱨᱮ ᱵᱟᱯᱞᱟ ᱦᱩᱭᱱᱟ ᱟᱨ ᱤᱱᱟᱹ ᱵᱟᱫ ᱠᱟᱹᱢᱤ ᱫᱚᱞᱮ ᱞᱟᱦᱟ ᱠᱮᱫᱟ᱾ ᱟᱫᱚ ᱠᱟᱹᱢᱤ ᱞᱟᱦᱟᱨᱮ ᱟᱹᱰᱤ ᱱᱩᱭ ᱥᱚᱸᱜᱮ ᱤᱧᱟᱹᱜ ᱦᱮᱞᱢᱮᱞ ᱫᱚ ᱛᱟᱦᱮᱸᱭᱮᱱᱟ᱾ ᱟᱹᱰᱤ ᱛᱮᱫ ᱠᱩᱨᱩᱢᱩᱴᱩ, ᱫᱚᱨᱥᱚᱱ ᱨᱮᱭᱟᱜ ᱠᱟᱛᱷᱟ ᱟᱨ ᱤᱥᱚᱨᱟᱜ ᱠᱟᱛᱷᱟ ᱛᱤᱱᱨᱮ ᱚᱱᱩᱫᱩᱜ ᱤᱧ ᱧᱟᱢᱟ, ᱟᱫᱚ ᱚᱱᱟᱧ ᱞᱟᱹᱭ ᱟᱭᱟ᱾ ᱟᱫᱚᱭ ᱢᱮᱱᱫᱟ, "ᱮᱠᱫᱚᱢ ᱟᱢ ᱫᱚ ᱤᱧᱟᱹᱜ ᱠᱟᱛᱷᱟ ᱜᱮᱢ ᱧᱟᱢ ᱠᱮᱫᱟ ᱦᱳ, ᱪᱮᱫ ᱠᱟᱛᱷᱟ ᱠᱟᱱᱟ?" ᱟᱫᱚ ᱢᱮᱱᱫᱟ, "ᱡᱟᱹᱨᱩᱲ ᱤᱥᱚᱨᱟᱜ ᱢᱚᱱᱮ ᱡᱚᱝ ᱠᱟᱱ ᱜᱮᱭᱟ ᱱᱚᱣᱟ ᱫᱚ᱾ ᱟᱫᱚ ᱴᱷᱤᱠ ᱜᱮ, ᱫᱮᱞᱟ ᱛᱚᱵᱮ ᱱᱚᱣᱟ ᱵᱚᱱ ᱪᱤᱠᱟᱭ ᱢᱟ᱾" ᱟᱨ ᱚᱱᱠᱟᱭ ᱜᱟᱞᱢᱟᱨᱟᱜᱼᱟ᱾ ᱟᱨ ᱟᱹᱞᱤᱧ ᱫᱚ ᱡᱟᱣᱜᱮ ᱱᱚᱝᱠᱟ ᱜᱮ ᱢᱤᱫ ᱛᱮᱜᱮᱞᱤᱧ, ᱢᱤᱴᱤᱝ ᱨᱮᱞᱤᱧ ᱛᱟᱦᱮᱱ ᱠᱷᱟᱱ ᱢᱤᱫ ᱛᱮᱜᱮᱞᱤᱧ ᱛᱟᱦᱮᱱᱟ, ᱢᱤᱫ ᱴᱷᱮᱱ ᱜᱮᱞᱤᱧ ᱜᱤᱛᱤᱡᱼᱟ᱾ ᱟᱨ ᱩᱱᱤ ᱥᱚᱸᱜᱮ ᱫᱚ ᱚᱠᱚᱭ ᱦᱚᱸ ᱵᱟᱠᱚ ᱜᱤᱛᱤᱡ ᱫᱟᱲᱮᱭᱟᱜ ᱠᱟᱱ ᱛᱟᱦᱮᱸ ᱠᱟᱱᱟ, ᱮᱠᱮᱱ ᱤᱧ ᱜᱮ᱾ ᱮᱱᱛᱮᱫ ᱩᱱᱤ ᱫᱚ ᱛᱷᱚᱲᱟ ᱢᱤᱫ ᱵᱟᱨ ᱱᱚᱝᱠᱟᱱᱟᱜ ᱠᱚᱢᱡᱩᱨᱤ ᱦᱚᱸ ᱛᱟᱦᱮᱸ ᱠᱟᱱᱟ, ᱩᱫᱩᱨ ᱦᱚᱸᱭ ᱩᱫᱩᱨᱮᱫ ᱛᱟᱦᱮᱸ ᱠᱟᱱᱟ, ᱚᱱᱟ ᱤᱭᱟᱹᱛᱮ ᱠᱚ ᱟᱥᱠᱮᱛᱚᱜ ᱠᱟᱱ ᱛᱟᱦᱮᱸ ᱠᱟᱱᱟ᱾ ᱢᱮᱱᱠᱷᱟᱱ ᱤᱧ ᱫᱚᱧ ᱥᱟᱦᱟᱣ ᱫᱟᱲᱮᱭᱟᱜ ᱠᱟᱱ ᱛᱟᱦᱮᱸ ᱠᱟᱱᱟ᱾ ᱟᱨ ᱞᱟᱹᱭ, ᱟᱨ ᱱᱚᱣᱟ ᱠᱚᱧ ᱫᱤᱥᱟᱹᱭᱟ, ᱟᱫᱚᱧ ᱢᱮᱱᱟ, ᱢᱟᱥᱮ ᱤᱥᱚᱨ ᱵᱟᱵᱟ, ᱚᱠᱟᱴᱟᱜ ᱫᱚᱨᱥᱚᱱ ᱮᱢ ᱡᱩᱲᱤ ᱠᱮᱫ ᱛᱟᱹᱞᱤᱧᱟ ᱟᱨ ᱤᱧᱟᱹᱜ ᱫᱚᱨᱥᱚᱱ ᱟᱢ ᱫᱚᱢ ᱵᱤᱥᱛᱟᱨ ᱮᱢ ᱮᱢᱟᱫᱮᱭᱟ᱾ ᱟᱨ ᱯᱨᱚᱵᱷᱩ, ᱱᱚᱣᱟ ᱨᱮ ᱞᱟᱦᱟᱣ ᱠᱟᱱ ᱛᱟᱦᱮᱸ ᱠᱟᱱᱟ᱾ ᱟᱨ ᱤᱧᱟᱹᱜ ᱦᱩᱫᱤᱥ ᱨᱮ ᱤᱧ ᱢᱮᱱᱟ, ᱯᱨᱚᱵᱷᱩ, ᱱᱚᱣᱟ ᱢᱟ ᱟᱛᱨᱟ ᱜᱮᱪᱚ ᱦᱩᱭᱮᱱ᱾ ᱢᱮᱱᱠᱷᱟᱱ ᱛᱤᱱᱨᱮ ᱤᱥᱚᱨ ᱥᱮᱫ ᱤᱧ ᱵᱮᱸᱜᱮᱫ ᱮᱫ ᱠᱷᱟᱱ ᱤᱧ ᱢᱮᱱᱫᱟ, ᱵᱟᱝ, ᱯᱨᱚᱵᱷᱩ ᱫᱚ ᱟᱡᱟᱜ ᱠᱟᱹᱢᱤ ᱨᱮᱭᱟᱜ ᱛᱟᱹᱨᱤᱠᱟ ᱢᱮᱱᱟᱜ ᱛᱟᱭᱟ, ᱥᱮ ᱟᱡᱨᱮᱱ ᱦᱚᱲ ᱠᱚ ᱞᱟᱲᱪᱟᱲ ᱠᱚ ᱨᱮᱭᱟᱜ ᱛᱟᱹᱨᱤᱠᱟ ᱢᱮᱱᱟᱜ ᱛᱟᱭᱟ᱾ ᱟᱫᱚ ᱚᱱᱟᱜᱤᱧ ᱢᱮᱱᱟ, ᱤᱥᱚᱨ ᱵᱟᱵᱟ ᱫᱚ ᱯᱟᱥᱴᱚᱨ ᱡᱚᱱ ᱥᱟᱹᱨᱤᱜᱮ ᱟᱭᱟᱜ ᱥᱮᱣᱟ ᱞᱟᱹᱜᱤᱫ ᱮ ᱵᱟᱪᱷᱟᱣ ᱠᱮᱫᱮᱭᱟ᱾ ᱟᱭᱟᱜ ᱥᱮᱣᱟ ᱞᱟᱹᱜᱤᱫ ᱚᱱᱮ ᱚᱱᱠᱟ ᱫᱚ ᱫᱚᱨᱥᱚᱱ ᱦᱚᱸᱭ ᱮᱢᱟᱫᱮᱭᱟ, ᱟᱨ ᱚᱱᱟ ᱫᱚᱨᱥᱚᱱ ᱨᱮ ᱟᱹᱰᱤ ᱞᱟᱲᱪᱟᱲ ᱠᱮᱫᱮᱭᱟ᱾ ᱟᱨ ᱥᱟᱹᱫᱷᱤᱱ ᱥᱚᱱᱚᱛ ᱞᱟᱦᱟ ᱫᱚ ᱦᱚᱦᱚ ᱟᱲᱟᱝ ᱞᱟᱹᱭᱟᱫ ᱞᱮᱭᱟ, ᱟᱨ ᱞᱮ ᱠᱩᱨᱩᱢᱩᱴᱩ ᱠᱮᱫᱟ᱾ ᱠᱟᱡᱟᱠ ᱛᱷᱚᱲᱟ ᱫᱤᱱ ᱠᱚᱭ ᱡᱚᱝ ᱦᱩᱭᱱᱟ, ᱥᱟᱹᱫᱷᱤᱱ ᱥᱚᱱᱚᱛ ᱥᱟᱱᱛᱟᱞ ᱯᱟᱨᱜᱟᱱᱟ, ᱚᱱᱠᱟ ᱡᱮᱢᱚᱱ ᱟᱵᱚ ᱥᱟᱱᱛᱟᱞ ᱯᱟᱨᱜᱟᱱᱟ ᱨᱮᱱ ᱦᱚᱲ ᱤᱥᱚᱨᱟᱜ ᱩᱨᱜᱟᱹᱱ ᱟᱨ ᱢᱩᱴᱷᱟᱹᱱ ᱨᱮᱠᱚ ᱦᱤᱡᱩᱜ, ᱱᱚᱣᱟ ᱠᱚ ᱞᱟᱹᱜᱤᱫ ᱟᱹᱰᱤ ᱠᱚᱭ ᱡᱚᱝ ᱦᱩᱭᱱᱟ᱾ ᱟᱫᱚ ᱤᱱᱟᱹ ᱵᱟᱫ ᱛᱷᱚᱲᱟ ᱫᱤᱱ ᱠᱷᱟᱱ ᱜᱮ ᱤᱥᱚᱨ ᱵᱟᱵᱟ ᱥᱮ ᱤᱥᱚᱨ ᱨᱮᱱ ᱜᱩᱛᱤ ᱠᱚ ᱥᱚᱸᱜᱮ ᱫᱩᱲᱩᱵ ᱛᱤᱸᱜᱩ ᱵᱟᱲᱟᱭ, ᱨᱟᱡᱽᱠᱤᱥᱳᱨ ᱥᱚᱸᱜᱮ, ᱚᱱᱟ ᱠᱚ ᱛᱚᱵᱮ ᱢᱤᱫᱴᱮᱱ ᱟᱲᱟᱝ ᱞᱮ ᱟᱸᱡᱚᱢ ᱧᱟᱢ ᱠᱮᱫᱟ᱾ ᱚᱱᱟ ᱟᱲᱟᱝ ᱫᱚ ᱦᱩᱭᱱᱟ ᱡᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ᱾ ᱟᱫᱚ ᱚᱱᱟ ᱨᱮᱫᱚ ᱱᱚᱣᱟ ᱞᱮᱠᱟ ᱦᱩᱭᱱᱟ, ᱮᱱᱛᱮ ᱥᱟᱱᱛᱟᱞ ᱯᱟᱨᱜᱟᱱᱟ ᱵᱷᱟᱹᱨᱤ ᱨᱮᱜᱮ ᱟᱵᱚᱨᱮᱱ ᱦᱚᱲ ᱫᱚ ᱵᱟᱹᱱᱩᱜ ᱠᱚᱣᱟ᱾ ᱵᱤᱪᱠᱚᱢ ᱟᱭᱢᱟ ᱴᱷᱟᱹᱭ ᱨᱮ ᱤᱥᱚᱨ ᱨᱮᱱ ᱦᱚᱲ ᱠᱚ ᱧᱟᱢᱚᱜ ᱠᱟᱱᱟ, ᱦᱚᱲ ᱠᱚᱫᱚ ᱵᱚᱱ ᱧᱟᱢᱚᱜ ᱠᱟᱱᱟ ᱱᱮᱯᱟᱞ ᱨᱮ, ᱵᱟᱝᱞᱟᱫᱮᱥ ᱨᱮ, ᱟᱨ ᱚᱱᱠᱟ ᱟᱭᱢᱟ ᱟᱭᱢᱟ ᱴᱷᱟᱹᱭ ᱨᱮ᱾ ᱟᱫᱚ ᱚᱱᱟ ᱤᱭᱟᱹᱛᱮ ᱚᱱᱟ ᱟᱲᱟᱝ ᱨᱮᱭᱟᱜ ᱟᱲᱟᱝ ᱫᱚ ᱵᱚᱫᱚᱞ ᱮᱱᱟ, ᱥᱟᱹᱫᱷᱤᱱ ᱥᱚᱱᱚᱛ ᱥᱟᱱᱛᱟᱞ ᱥᱚᱢᱟᱡᱽ᱾ ᱟᱨ ᱚᱱᱟ ᱞᱟᱹᱜᱤᱫ ᱠᱚᱭᱡᱚᱝ ᱞᱟᱹᱜᱤᱫ ᱯᱟᱲᱟᱣ ᱦᱩᱭᱱᱟ᱾ ᱟᱫᱚ ᱚᱱᱟ ᱠᱷᱚᱱ ᱞᱟᱦᱟᱨᱮ ᱢᱤᱫ ᱫᱷᱟᱣ ᱱᱚᱣᱟ ᱚᱠᱟᱴᱟᱜ ᱜᱷᱚᱴᱚᱱᱟ ᱦᱩᱭᱩᱜ ᱠᱟᱱ, ᱟᱫᱚ ᱱᱚᱣᱟ ᱵᱟᱵᱚᱫ ᱛᱮ ᱢᱤᱫ ᱫᱷᱟᱣ ᱤᱧ ᱞᱟᱹᱭ ᱤᱫᱤ ᱛᱟᱦᱮᱸ ᱠᱟᱱᱟ, ᱠᱩᱠᱢᱩ ᱞᱤᱫᱟᱹᱧ᱾ ᱟᱨ ᱚᱱᱟ ᱠᱩᱠᱢᱩ ᱫᱚ ᱪᱮᱫ ᱞᱮᱠᱟ, ᱡᱮ ᱢᱤᱫᱴᱮᱱ ᱵᱷᱤᱲ ᱠᱟᱱᱟ, ᱢᱤᱴᱤᱝ ᱦᱩᱭᱩᱜ ᱠᱟᱱᱟ, ᱥᱮ ᱟᱹᱰᱤ ᱢᱟᱨᱟᱝ ᱵᱷᱤᱲ ᱞᱮᱠᱟᱧ ᱧᱮᱞ ᱮᱫᱟ᱾ ᱟᱨ ᱚᱱᱟ ᱵᱷᱤᱲ ᱛᱟᱞᱟᱨᱮ ᱯᱟᱥᱴᱚᱨ ᱡᱚᱱ ᱛᱚ ᱧᱮᱞᱮ ᱠᱟᱱᱟ, ᱚᱠᱟ ᱥᱮᱫ ᱮ ᱪᱟᱞᱟᱣ ᱮᱱᱟ? ᱵᱚᱞᱮ ᱤᱱᱠᱟᱹ ᱫᱚ, ᱚᱠᱟ ᱥᱮᱫ ᱵᱟᱹᱜᱤᱭᱟᱜ ᱵᱚᱱᱟ ᱩᱱᱤ ᱫᱚ ᱱᱚᱣᱟ ᱵᱷᱤᱲ ᱨᱮ? ᱟᱫᱚ ᱢᱤᱫ ᱜᱷᱟᱹᱲᱤ ᱠᱷᱟᱱ ᱜᱮ ᱧᱮᱞᱮ ᱠᱟᱱᱟ, ᱯᱟᱥᱴᱚᱨ ᱥᱩᱥᱤᱞ, ᱩᱱᱤ ᱚᱸᱰᱮᱢ ᱟᱹᱭᱩᱨᱮᱫ ᱞᱮᱠᱟ᱾ ᱟᱫᱚ ᱯᱟᱥᱴᱚᱨ ᱡᱚᱱᱤᱧ ᱞᱟᱹᱭ ᱟᱫᱮᱭᱟ᱾ ᱟᱫᱚᱧ ᱠᱟᱫᱟ, ᱚᱠᱟ ᱞᱮᱠᱟᱱ ᱠᱩᱠᱢᱩ ᱦᱳ ᱱᱚᱣᱟ ᱫᱚ? ᱟᱫᱚ ᱯᱟᱥᱮᱡ ᱚᱱᱠᱟ ᱫᱚ ᱵᱟᱝ ᱦᱩᱭᱩᱜᱼᱟ, ᱥᱮ ᱮᱱᱛᱮ ᱪᱮᱫ ᱞᱮᱠᱟ ᱠᱟᱱᱟ, ᱚᱱᱠᱟᱭ ᱨᱚᱲᱮᱫ ᱠᱟᱱ ᱛᱟᱦᱮᱸ ᱠᱟᱱᱟ᱾ ᱟᱫᱚ ᱢᱤᱫ ᱫᱷᱟᱣ ᱟᱨᱦᱚᱸᱭ ᱞᱟᱹᱭ ᱫᱤᱧ ᱛᱟᱦᱮᱸ ᱠᱟᱱᱟ, ᱵᱚᱞᱮ ᱱᱮᱯᱟᱞ ᱥᱮᱫ ᱟᱹᱰᱤ ᱟᱸᱴ ᱠᱚ ᱠᱷᱚᱡᱟᱹᱧ ᱠᱟᱱᱟ, ᱵᱚᱞᱮ ᱵᱤᱥᱚᱯ ᱦᱩᱫᱟᱹ ᱮᱢ ᱠᱟᱛᱮ ᱯᱨᱚᱵᱷᱩᱣᱟᱜ ᱤᱧ ᱠᱟᱹᱢᱤ᱾ ᱟᱫᱚᱭ ᱢᱮᱛᱟᱫ ᱠᱚᱣᱟ, ᱵᱟᱝ, ᱤᱧ ᱫᱚ ᱵᱤᱥᱚᱯ ᱨᱮᱭᱟᱜ ᱦᱩᱫᱟᱹ, ᱯᱚᱡᱤᱥᱚᱱ ᱨᱮᱭᱟᱜ ᱨᱮᱸᱜᱮᱡ ᱛᱮᱛᱟᱝ ᱫᱚ ᱵᱟᱹᱱᱩᱜ ᱛᱤᱧᱟ᱾ ᱤᱧ ᱫᱚ ᱯᱨᱚᱵᱷᱩᱣᱟᱜ ᱠᱟᱹᱢᱤ ᱪᱮᱫ ᱞᱮᱠᱟ ᱦᱩᱭᱩᱜᱼᱟ? ᱟᱫᱚᱧ ᱠᱟᱫᱟ, ᱵᱟᱝ, ᱤᱧ ᱫᱚ ᱚᱱᱟ ᱠᱚ ᱞᱟᱹᱜᱤᱫ ᱫᱚ ᱵᱟᱝ, ᱤᱧ ᱫᱚ ᱟᱵᱚᱨᱮᱱ ᱦᱚᱲ ᱠᱚ ᱪᱮᱫ ᱞᱮᱠᱟ ᱠᱚ ᱥᱟᱹᱫᱷᱤᱱᱚᱜᱼᱟ, ᱪᱮᱫ ᱞᱮᱠᱟ ᱠᱚ ᱥᱚᱱᱚᱛᱚᱜᱼᱟ, ᱚᱱᱟ ᱨᱮᱭᱟᱜ ᱠᱩᱨᱩᱢᱩᱴᱩ ᱢᱮᱱᱟᱜᱼᱟ᱾ ᱟᱨ ᱚᱱᱟ ᱤᱭᱟᱹᱛᱮ ᱦᱟᱱᱛᱮ ᱱᱟᱛᱮ ᱠᱷᱚᱡ ᱤᱧ ᱧᱟᱢᱮᱫ ᱜᱮᱭᱟ ᱱᱚᱝᱠᱟᱱ ᱚᱯᱷᱟᱨ, ᱢᱮᱱᱠᱷᱟᱱ ᱤᱧᱟᱹᱜ ᱦᱚᱦᱚ ᱠᱷᱚᱱ ᱵᱟᱝᱜᱤᱧ ᱵᱷᱮᱜᱟᱨ ᱫᱟᱲᱮᱭᱟᱜ ᱠᱟᱱᱟ᱾ ᱤᱥᱚᱨ ᱵᱟᱵᱟ ᱚᱠᱟᱴᱟᱜ ᱮ ᱦᱚᱦᱚ ᱠᱟᱣᱫᱤᱧ, ᱤᱥᱚᱨ ᱵᱟᱵᱟ ᱚᱠᱟᱴᱟᱜ ᱫᱚᱨᱥᱚᱱᱮ ᱮᱢ ᱠᱟᱣᱫᱤᱧ, ᱚᱱᱟ ᱠᱷᱚᱱ ᱫᱚ ᱵᱟᱹᱧ ᱵᱷᱮᱜᱟᱨ ᱫᱟᱲᱮᱭᱟᱜ ᱠᱟᱱᱟ᱾ ᱚᱱᱟᱛᱮ ᱤᱧᱟᱹᱜ ᱦᱩᱫᱤᱥ ᱡᱚᱝ ᱫᱚ ᱱᱚᱰᱮ ᱜᱮ ᱵᱟᱹᱭᱥᱟᱹᱣ ᱠᱟᱱᱟ᱾ ᱟᱫᱚ ᱚᱱᱟ ᱚᱠᱟᱴᱟᱜ ᱠᱩᱠᱢᱩᱢ ᱞᱟᱹᱭ ᱫᱤᱧ, ᱚᱱᱟ ᱫᱚ ᱮᱱᱛᱮᱫ ᱪᱮᱫ ᱞᱮᱠᱟᱱᱟᱜ ᱠᱩᱠᱢᱩ ᱠᱟᱱᱟ? ᱟᱫᱚ ᱤᱱᱟᱹ ᱵᱟᱫ ᱠᱷᱟᱱ ᱜᱮ ᱟᱨᱦᱚᱸ ᱚᱱᱮ ᱯᱟᱥᱴᱚᱨ ᱥᱩᱥᱤᱞᱮ ᱨᱚᱲ ᱠᱮᱫ ᱞᱮᱠᱟ, ᱟᱨᱦᱚᱸ ᱚᱱᱟ ᱠᱩᱠᱢᱩ ᱜᱮ ᱡᱟᱹᱱᱤᱡ ᱟᱡ ᱦᱚᱸᱭ ᱧᱮᱞ ᱠᱮᱫᱟ᱾ ᱟᱨ ᱚᱱᱟ ᱠᱩᱠᱢᱩ ᱚᱱᱮ ᱚᱠᱟ ᱫᱚ ᱥᱩᱥᱤᱞ ᱛᱤᱧᱮ ᱞᱟᱹᱭ ᱠᱟᱜ ᱠᱚ᱾ ᱟᱫᱚᱧ ᱦᱩᱫᱤᱥ ᱜᱚᱫᱟ, ᱠᱟᱫᱟ, ᱤᱥᱚᱨ ᱵᱟᱵᱟ, ᱪᱮᱫ ᱠᱚᱫᱚ ᱱᱚᱣᱟ ᱠᱚᱫᱚᱢ ᱞᱟᱹᱭ ᱞᱮ ᱠᱟᱱᱟ? ᱱᱚᱣᱟ ᱫᱚ ᱪᱮᱫ ᱞᱮᱠᱟᱛᱮ ᱦᱩᱭᱩᱜᱼᱟ? ᱟᱫᱚ ᱱᱚᱣᱟ ᱠᱚ ᱠᱷᱚᱵᱚᱨ ᱥᱟᱵ ᱠᱟᱛᱮ ᱜᱮ ᱡᱟᱣᱜᱮ ᱠᱚᱭ ᱡᱚᱝ ᱤᱧ ᱢᱮᱱᱟ, ᱮ ᱤᱥᱚᱨ ᱵᱟᱵᱟ, ᱟᱞᱮᱭᱟᱜ ᱚᱠᱟᱴᱟᱜ ᱦᱚᱦᱚ ᱠᱟᱱ, ᱟᱞᱮᱭᱟᱜ ᱡᱤᱭᱚᱱ ᱨᱮ ᱚᱠᱟᱴᱟᱜ ᱫᱚᱨᱥᱚᱱᱮᱢ ᱮᱢ ᱠᱟᱜ ᱞᱮ, ᱚᱱᱟ ᱫᱚᱨᱥᱚᱱ ᱫᱚ ᱪᱤᱠᱟᱛᱮ ᱯᱩᱨᱩᱜᱼᱟ ᱡᱩᱫᱤ ᱱᱚᱝᱠᱟᱱᱟᱜ ᱦᱩᱭ ᱞᱮᱱᱠᱷᱟᱱ? ᱟᱫᱚ ᱠᱚᱭ ᱡᱚᱝ ᱠᱚᱭ ᱡᱚᱝ ᱛᱮ ᱛᱤᱱᱨᱮ ᱢᱩᱥᱠᱤᱞᱟᱜ ᱨᱮ ᱯᱟᱲᱟᱣᱱᱟ᱾ ᱟᱫᱚ ᱨᱩᱣᱟᱹᱜ ᱠᱟᱱ ᱚᱠᱛᱮ ᱨᱮ ᱴᱷᱤᱠ ᱦᱤᱲᱤᱧ ᱦᱮᱡ ᱞᱮᱱᱟ ᱫᱩᱢᱠᱟᱹ᱾ ᱟᱫᱚ ᱚᱱᱟ ᱚᱠᱛᱮ ᱨᱮ ᱩᱨᱢᱤᱞᱟ, ᱭᱟᱱᱤ ᱟᱡᱨᱮᱱ ᱚᱲᱟᱜ ᱦᱚᱲ, ᱩᱱᱤ ᱫᱚ ᱵᱮᱝᱜᱟᱞᱳᱨ ᱨᱮᱭ ᱛᱟᱦᱮᱸ ᱠᱟᱱᱟ, ᱥᱮ ᱦᱮᱡ ᱟᱠᱟᱱ ᱛᱟᱦᱮᱸ ᱠᱟᱱᱟ ᱤᱱᱟᱹ ᱜᱷᱩᱲᱤ ᱜᱮ᱾ ᱟᱫᱚ ᱦᱮᱡ ᱠᱟᱛᱮ ᱚᱸᱰᱮ ᱪᱟᱞᱟᱣᱱᱟ, ᱦᱤᱨᱤ ᱵᱟᱲᱟ ᱠᱮᱫ ᱠᱤᱱᱟᱹᱧ ᱵᱟᱱᱟ ᱦᱚᱲ᱾ ᱟᱨ ᱟᱥᱚᱠᱟᱭᱛᱮ ᱛᱤᱱᱨᱮ ᱢᱤᱫ ᱛᱮᱞᱤᱧ ᱛᱟᱦᱮᱱᱟ, ᱟᱫᱚᱭ ᱢᱮᱱᱟ, ᱵᱚᱞᱮ, "ᱟᱢᱟᱜ ᱛᱤ ᱫᱚ ᱤᱧᱟᱹᱜ ᱦᱚᱲᱢᱚ ᱞᱟᱹᱜᱤᱫ ᱟᱹᱰᱤ ᱢᱟᱨᱟᱝ ᱨᱟᱱ ᱠᱟᱱᱟ᱾" ᱟᱫᱚ ᱚᱱᱠᱟ ᱜᱤᱧ ᱡᱚᱴᱮᱫ ᱵᱟᱲᱟ ᱠᱟᱫᱮ ᱜᱮ ᱟᱨᱤᱧ ᱨᱤᱱ ᱵᱟᱲᱟ ᱠᱟᱫᱮ ᱜᱮ᱾ ᱟᱫᱚ ᱟᱹᱰᱤ ᱢᱚᱡᱽ ᱤᱧ ᱟᱹᱭᱠᱟᱹᱣ ᱠᱮᱫᱟ, ᱟᱹᱰᱤ ᱴᱷᱤᱠ ᱤᱧ ᱟᱹᱭᱠᱟᱹᱣ ᱠᱮᱫᱟ᱾ ᱴᱷᱤᱠ ᱚᱱᱟ ᱚᱠᱟᱴᱟᱜ ᱨᱩᱣᱟᱹ ᱰᱷᱮᱨ ᱠᱟᱱ ᱛᱟᱭ ᱛᱟᱦᱮᱸ ᱠᱟᱱ, ᱟᱨ ᱚᱱᱟ ᱠᱷᱚᱱ ᱛᱷᱚᱲᱟᱭ ᱯᱷᱟᱨᱱᱟᱣ ᱧᱚᱜᱚᱜ ᱠᱟᱱ ᱛᱟᱦᱮᱸ ᱠᱟᱱᱟ, ᱤᱧ ᱦᱮᱡ ᱠᱟᱱ ᱛᱟᱦᱮᱸ ᱠᱟᱱᱟ᱾ ᱟᱨ ᱚᱱᱠᱟ ᱜᱤᱧ ᱫᱤᱱ ᱵᱟᱲᱟ ᱠᱟᱫᱮᱭᱟ᱾ ᱟᱨ ᱯᱟᱥᱮᱡ ᱛᱷᱚᱲᱟ ᱫᱤᱱ ᱵᱟᱫ ᱠᱷᱟᱱ ᱜᱮ ᱩᱱᱠᱤᱱ ᱫᱚ ᱵᱮᱝᱜᱟᱞᱳᱨ ᱠᱤᱱ ᱪᱟᱞᱟᱣ ᱮᱱᱟ᱾ ᱟᱫᱚ ᱵᱮᱝᱜᱟᱞᱳᱨ ᱛᱤᱱ ᱨᱮᱠᱤᱱ ᱪᱟᱞᱟᱣ ᱮᱱᱟ, ᱟᱫᱚ ᱦᱚᱨ ᱨᱮᱭᱟᱜ ᱠᱷᱚᱵᱚᱨ ᱫᱚ ᱚᱱᱠᱟ ᱫᱚ ᱵᱟᱹᱧ ᱵᱟᱰᱟᱭ ᱠᱟᱱ ᱛᱟᱦᱮᱸ ᱠᱟᱱᱟ᱾ ᱟᱫᱚ ᱚᱠᱚᱭ ᱦᱚᱛᱮᱡ ᱪᱚᱧ ᱵᱟᱰᱟᱭ ᱠᱮᱫᱟ ᱡᱮ ᱩᱱᱤ ᱫᱚ ᱯᱷᱞᱟᱭᱤᱴ ᱠᱷᱚᱱ ᱯᱷᱮᱰᱚᱜ ᱨᱮᱜᱮ ᱚᱱᱠᱟᱱᱟᱜ ᱢᱩᱥᱠᱤᱞ ᱟᱹᱭᱠᱟᱹᱣ ᱠᱮᱫᱟ, ᱡᱟᱸᱜᱟ ᱟᱹᱰᱤ ᱟᱸᱴ ᱥᱩᱱ ᱮᱱ ᱛᱟᱭᱟ ᱵᱟᱝ᱾ ᱟᱫᱚ ᱚᱱᱟ ᱠᱷᱚᱵᱚᱨ ᱧᱟᱢ ᱠᱮᱫᱟ, ᱤᱥᱚᱨ ᱵᱟ ᱪᱮᱫ ᱪᱤᱠᱟᱹᱭᱮᱫᱟ ᱱᱚᱣᱟ ᱫᱚ, ᱪᱮᱫ ᱦᱩᱭᱱᱟ ᱱᱚᱣᱟ ᱫᱚ? ᱟᱫᱚ ᱟᱹᱰᱤ ᱠᱚᱭ ᱡᱚᱝ, ᱟᱹᱰᱤ ᱠᱚᱭ ᱡᱚᱝ, ᱟᱹᱰᱤ ᱠᱚᱭ ᱡᱚᱝ ᱨᱮᱞᱮ ᱞᱟᱜᱟᱣ ᱮᱱᱟ᱾ ᱢᱮᱱᱠᱷᱟᱱ ᱛᱤᱱᱨᱮ ᱱᱚᱣᱟ ᱠᱚ ᱡᱚᱛᱚᱧ ᱫᱤᱥᱟᱹᱭᱮᱫ ᱠᱟᱱᱟ, ᱞᱟᱥᱴ ᱦᱤᱞᱳᱜ, ᱚᱠᱟ ᱦᱤᱞᱳᱜ ᱯᱨᱚᱵᱷᱩᱭ ᱫᱮᱞᱟᱣᱟᱭ ᱠᱟᱱᱟ, ᱟᱫᱚ ᱮᱱ ᱦᱤᱞᱳᱜ ᱤᱧ ᱦᱩᱫᱤᱥ ᱫᱟ, ᱮ ᱯᱨᱚᱵᱷᱩ, ᱪᱮᱫ ᱞᱮᱠᱟᱱ ᱦᱚᱲ ᱠᱟᱱᱟ, ᱟᱞᱮ ᱛᱟᱞᱟ ᱠᱷᱚᱱ ᱟᱢ ᱫᱚ ᱱᱩᱭᱮᱢ ᱦᱚᱦᱚ ᱞᱟᱦᱟᱣᱟᱭ ᱠᱷᱟᱱ ᱟᱞᱮᱭᱟᱜ ᱫᱚᱥᱟ ᱫᱚ ᱪᱮᱫ ᱦᱩᱭᱩᱜᱼᱟ? ᱟᱞᱮ ᱫᱚ ᱪᱮᱫ ᱞᱮᱠᱟᱱᱟᱜ ᱥᱠᱩᱞ ᱞᱮ ᱧᱟᱢ ᱛᱮ ᱚᱱᱮ ᱚᱱᱠᱟ ᱫᱚᱞᱮ ᱞᱟᱦᱟᱜᱼᱟ? ᱟᱫᱚ ᱤᱥᱚᱨ ᱵᱟᱵᱟᱭᱟᱜ ᱠᱟᱛᱷᱟ ᱛᱮ ᱥᱠᱩᱞ ᱵᱟᱲᱟᱭ ᱤᱫᱤᱧ ᱠᱟᱱ ᱛᱟᱦᱮᱸ ᱠᱟᱱᱟ, ᱥᱮ ᱟᱹᱭᱠᱟᱹᱣᱟ ᱤᱥᱚᱨ ᱵᱟᱵᱟ ᱫᱚ ᱟᱡ ᱟᱜ ᱠᱟᱹᱢᱤ ᱠᱟᱱᱟ ᱱᱚᱣᱟ ᱫᱷᱟᱹᱨᱛᱤ ᱨᱮ, ᱡᱟᱦᱟᱸᱭ ᱟᱞᱚ ᱠᱚ ᱱᱚᱥᱴᱚᱜ, ᱟᱞᱮᱨᱮᱱ ᱦᱚᱲ ᱠᱚᱦᱚᱸ ᱵᱟᱠᱚ ᱱᱚᱥᱴᱚᱜᱼᱟ ᱢᱮᱱᱛᱮ ᱯᱨᱚᱵᱷᱩ ᱫᱚ ᱚᱱᱟᱭ ᱩᱯᱟᱹᱭᱟ᱾ ᱟᱫᱚ ᱴᱷᱤᱠ ᱚᱠᱟ ᱦᱤᱞᱳᱜ, ᱞᱟᱥᱴ ᱦᱤᱞᱳᱜ, ᱟᱹᱰᱤ ᱢᱩᱨᱩᱠ ᱛᱮ ᱠᱚᱭ ᱡᱚᱝ ᱞᱟᱹᱜᱤᱫ ᱞᱮ ᱱᱤᱨᱱᱚᱭ ᱠᱮᱫᱟ, ᱜᱚᱴᱟ ᱠᱮᱫᱟᱞᱮ᱾ ᱟᱞᱮ ᱢᱮᱱ ᱠᱮᱫᱟ, ᱟᱵᱚ ᱫᱚ ᱮᱠᱫᱚᱢ ᱵᱚᱞᱮ ᱪᱮᱱᱤᱝ ᱠᱚᱭ ᱡᱚᱝ ᱵᱚᱱ ᱮᱦᱚᱵᱟ, ᱮᱠᱫᱚᱢ ᱡᱚᱛᱚ ᱠᱟᱹᱞᱤᱥᱤᱭᱟ ᱨᱮᱱ ᱵᱚᱱ ᱞᱟᱹᱭ ᱦᱚᱪᱚᱜᱼᱟ, ᱡᱮᱢᱚᱱ ᱵᱚᱱ ᱪᱮᱱ ᱨᱮᱵᱚᱱ ᱢᱤᱫ ᱜᱷᱟᱹᱲᱤ ᱦᱚᱸ ᱩᱱᱤ ᱞᱟᱹᱜᱤᱫ ᱠᱚᱭ ᱡᱚᱝ ᱫᱚ ᱟᱞᱚ ᱛᱚᱯᱟᱜᱚᱜ, ᱚᱱᱟ ᱢᱮᱱᱛᱮ᱾ ᱟᱫᱚ ᱮᱱᱦᱤᱞᱳᱜ ᱞᱮ ᱮᱦᱚᱵ ᱠᱮᱫᱟ ᱟᱹᱭᱩᱵ ᱥᱮᱫ, ᱞᱟᱥᱴ ᱚᱠᱟ ᱦᱤᱞᱳᱜ ᱩᱱᱤᱭᱟᱜ ᱡᱤᱣᱤ ᱪᱟᱞᱟᱜ ᱠᱟᱱ ᱛᱟᱭ᱾ ᱟᱫᱚ ᱮᱱᱦᱤᱞᱳᱜ ᱜᱮ ᱞᱮ ᱠᱚᱭ ᱠᱮᱫᱟ, ᱟᱨ ᱟᱹᱰᱤ ᱡᱷᱩᱸᱠ ᱞᱮ ᱠᱚᱭ ᱠᱮᱫᱟ᱾ ᱟᱨ ᱤᱱᱟᱹ ᱵᱟᱫ ᱠᱚᱭ ᱵᱟᱲᱟ ᱠᱟᱛᱮ ᱤᱧ ᱫᱚᱧ ᱫᱩᱲᱩᱵ ᱟᱠᱟᱱ ᱛᱟᱦᱮᱸ ᱠᱟᱱᱟ᱾ ᱟᱨ ᱫᱩᱲᱩᱵ ᱟᱠᱟᱱ ᱡᱩᱨᱩᱜ, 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 ᱦᱩᱫᱤᱥ ᱠᱟᱹᱱᱟᱹᱧ, ᱦᱩᱫᱤᱥ ᱠᱟᱹᱱᱟᱹᱧ, ᱦᱩᱫᱤᱥ ᱠᱟᱹᱱᱟᱹᱧ, ᱪᱮᱫ ᱠᱚᱪᱚ ᱚᱱᱟ ᱠᱚᱧ ᱜᱟᱱᱰᱚᱱ ᱠᱟᱱ ᱛᱟᱦᱮᱸ ᱠᱟᱱᱟ᱾ ᱜᱟᱱᱰᱚᱱ ᱚᱠᱛᱮ ᱨᱮᱜᱮ ᱯᱟᱥᱴᱚᱨ ᱵᱟᱱᱮᱥᱣᱚᱨ ᱨᱮᱱ ᱥᱟᱰᱜᱤᱛ ᱛᱮ ᱚᱱᱤᱞ ᱯᱟᱥᱴᱚᱨ ᱫᱮᱣᱜᱷᱚᱨ ᱨᱮ ᱛᱟᱦᱮᱸ ᱠᱟᱱᱟ᱾ ᱟᱫᱚ ᱩᱱᱤ ᱴᱷᱮᱱ ᱠᱷᱚᱵᱚᱨ ᱯᱟᱥᱮᱡ ᱰᱮᱵᱷᱤᱰ ᱦᱚᱛᱮ ᱛᱮ ᱥᱮᱴᱮᱨ ᱮᱱᱟ᱾ ᱟᱡ ᱵᱚᱭᱦᱟ ᱰᱮᱰᱤ ᱰᱮᱵᱷᱤᱰ, ᱯᱟᱥᱴᱚᱨ ᱡᱚᱱ ᱨᱮᱱ ᱵᱚᱭᱦᱟ ᱰᱮᱵᱷᱤᱰ ᱥᱚᱨᱮᱱ, ᱩᱱᱤ ᱦᱚᱛᱮ ᱛᱮ᱾ ᱟᱫᱚ ᱠᱷᱚᱵᱚᱨ ᱧᱟᱢ ᱥᱟᱶᱛᱮ ᱮᱠᱫᱚᱢ ᱤᱧ ᱫᱚ ᱵᱚᱞᱮ ᱱᱚᱝᱠᱟᱭ ᱢᱮᱱ ᱠᱮᱫᱟ, ᱵᱚᱞᱮ ᱯᱟᱥᱴᱚᱨ ᱡᱚᱱ ᱫᱚᱭ ᱵᱟᱹᱜᱤᱭᱟᱫ ᱵᱚᱱᱟ᱾ ᱟᱹᱰᱤᱧ ᱞᱩᱠᱩᱫ ᱢᱟᱨᱟᱣᱱᱟ, ᱟᱹᱰᱤᱧ ᱞᱩᱠᱩᱫ ᱢᱟᱨᱟᱣᱱᱟ ᱟᱨᱤᱧ ᱢᱮᱱ ᱠᱮᱫᱟ, ᱦᱟᱭ, ᱪᱮᱫ ᱪᱤᱠᱟᱹᱭᱮᱱᱟ? ᱟᱫᱚ ᱤᱧ ᱨᱮᱱ ᱚᱲᱟᱜ ᱦᱚᱲ ᱮ ᱧᱮᱞ ᱠᱤᱫᱤᱧᱟ, ᱩᱱᱤ ᱫᱚ ᱯᱟᱨᱠᱚᱢ ᱨᱮ ᱫᱩᱲᱩᱵ ᱠᱟᱱ ᱛᱟᱦᱮᱸ ᱠᱟᱱᱟ᱾ ᱟᱨ ᱚᱸᱰᱮ ᱜᱮ ᱢᱮᱛᱟᱫᱤᱧᱟ, ᱢᱮᱱ, ᱚᱸᱰᱮ ᱦᱤᱡᱩᱜ, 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 ᱩᱥᱟᱹᱨᱟ, ᱩᱥᱟᱹᱨᱟ ᱦᱤᱡᱩᱜ ᱢᱮ᱾ ᱮᱱᱛᱮ ᱤᱧᱟᱹᱜ ᱫᱚᱥᱟᱭ ᱧᱮᱞ ᱠᱮᱫᱟ, ᱵᱚᱞᱮ ᱪᱮᱫ ᱦᱩᱭᱩᱜᱼᱟ᱾ ᱟᱫᱚᱧ ᱪᱟᱞᱟᱣᱱᱟ, ᱟᱨᱤᱧ ᱫᱩᱲᱩᱵ ᱮᱱᱟ, ᱦᱟᱭ ᱯᱨᱚᱵᱷᱩ, ᱪᱮᱫ ᱦᱩᱭᱱᱟ ᱱᱚᱣᱟ ᱫᱚ? ᱱᱚᱣᱟ ᱟᱞᱮᱭᱟᱜ ᱦᱩᱫᱤᱥ ᱡᱚᱝ, ᱟᱢ ᱫᱚ ᱚᱱᱟ ᱛᱟᱞᱟᱨᱮ ᱟᱞᱮᱭᱟᱜ ᱠᱚᱭ ᱡᱚᱝ ᱮᱢ ᱟᱸᱡᱚᱢ ᱠᱮᱫᱟ, ᱟᱨᱦᱚᱸ ᱚᱱᱠᱟᱱᱟᱜ ᱦᱩᱭᱱᱟ᱾ ᱟᱫᱚ ᱱᱚᱣᱟ ᱜᱮ ᱛᱟᱭᱚᱢ ᱛᱮᱫᱚᱧ ᱱᱤᱨᱱᱚᱭ ᱠᱮᱫᱟ, ᱤᱥᱚᱨ ᱵᱟᱵᱟ, ᱟᱢᱟᱜ ᱥᱟᱱᱟ ᱡᱚᱝ ᱜᱮ ᱛᱟᱦᱮᱸ ᱠᱟᱱᱟ ᱟᱨ ᱟᱞᱮ ᱞᱟᱹᱜᱤᱫ ᱟᱢ ᱫᱚ ᱱᱩᱭ ᱢᱤᱫᱴᱮᱱ ᱱᱚᱢᱩᱱᱟᱢ ᱛᱤᱸᱜᱩ ᱞᱮᱫᱮᱭᱟ ᱟᱨ ᱮᱢ ᱦᱚᱦᱚ ᱡᱤᱨᱟᱹᱣ ᱟᱫᱮᱭᱟ᱾ ᱯᱨᱚᱵᱷᱩ, ᱟᱢᱟᱜ ᱢᱚᱦᱤᱢᱟ ᱥᱟᱨᱦᱟᱣ ᱦᱩᱭᱩᱜ ᱛᱟᱢᱟ᱾ ᱟᱫᱚ ᱛᱮᱦᱮᱧ ᱫᱩᱞᱟᱹᱲᱤᱭᱟᱹ ᱠᱚ, ᱯᱨᱚᱵᱷᱩ ᱨᱮᱱ ᱦᱚᱲ ᱠᱚ, ᱟᱵᱚ ᱞᱟᱹᱜᱤᱫ ᱚᱠᱟᱴᱟᱜ ᱟᱥᱟ ᱮ ᱮᱵᱷᱮᱱ ᱦᱚᱴᱚᱣᱟᱫ ᱵᱚᱱ, ᱟᱵᱚ ᱦᱚᱲ ᱦᱚᱯᱚᱱ ᱠᱚ ᱞᱟᱹᱜᱤᱫ, ᱚᱱᱮ ᱚᱠᱟ ᱫᱚ ᱱᱚᱣᱟ ᱢᱮᱱ ᱠᱟᱛᱮ ᱜᱮ ᱚᱱᱮ ᱚᱠᱟ ᱫᱚ ᱦᱳᱯ ᱯᱷᱚᱨ ᱥᱟᱱᱛᱟᱞ ᱪᱮᱱᱮᱞ ᱵᱚᱱ ᱛᱮᱭᱟᱨ ᱠᱮᱫᱟ᱾ ᱚᱱᱮ ᱚᱠᱟ ᱫᱚ ᱱᱚᱣᱟ ᱪᱮᱱᱮᱞ ᱦᱚᱛᱮ ᱛᱮ ᱯᱩᱨᱟᱹ ᱟᱵᱚᱨᱮᱱ ᱥᱟᱱᱛᱟᱞ ᱥᱚᱢᱟᱡᱽ ᱨᱮᱱ ᱦᱚᱲ ᱠᱚ ᱚᱠᱟ ᱠᱚᱨᱮ ᱢᱮᱱᱟᱜ ᱠᱚᱣᱟ, ᱩᱱᱠᱩ ᱴᱷᱮᱱ ᱵᱚᱱ ᱤᱫᱤ ᱫᱟᱲᱮᱭᱟᱜ ᱠᱟᱱᱟ᱾ ᱟᱫᱚ ᱱᱚᱣᱟ ᱨᱮ ᱟᱵᱚ ᱫᱚ ᱱᱤᱭᱟᱹ ᱜᱮᱵᱚᱱ ᱢᱮᱱ ᱢᱟ, ᱟᱵᱚᱨᱮᱱ ᱟᱹᱭᱩᱨᱤᱡ ᱚᱠᱚᱭ ᱫᱚ ᱡᱚᱱ ᱥᱚᱨᱮᱱ ᱮ ᱛᱟᱦᱮᱸ ᱠᱟᱱᱟ, ᱢᱤᱫᱴᱮᱱ ᱟᱸᱥ ᱮ ᱩᱥᱠᱩᱨ ᱦᱚᱴᱚᱣᱟᱫ ᱵᱚᱱᱟ, ᱞᱟᱜᱟᱣ ᱦᱚᱴᱚᱣᱟᱫ ᱵᱚᱱᱟᱭ᱾ ᱟᱫᱚ ᱚᱱᱟ ᱤᱭᱟᱹᱛᱮ ᱚᱱᱟᱨᱮ ᱟᱵᱚ ᱫᱚᱵᱚᱱ ᱞᱟᱦᱟᱜ, ᱱᱚᱣᱟ ᱜᱤᱧ ᱢᱮᱱᱟ᱾ ᱟᱫᱚ ᱨᱳᱢᱤ 12 ᱨᱮᱭᱟᱜ 12 ᱠᱟᱹᱞᱤ ᱨᱤᱧ ᱯᱟᱲᱦᱟᱣ ᱠᱟᱱ ᱛᱟᱦᱮᱸ ᱠᱟᱱᱟ᱾ ᱟᱫᱚ ᱚᱱᱟᱨᱤᱧ ᱧᱮᱞ ᱠᱮᱫᱟ, ᱟᱸᱥ ᱨᱮ ᱨᱟᱹᱥᱠᱟᱹ ᱡᱚᱝ ᱯᱮ ᱟᱨ ᱠᱚᱭᱡᱚᱝ ᱨᱮ ᱛᱷᱩᱨᱩ ᱛᱟᱦᱮᱱ ᱯᱮ᱾ ᱟᱫᱚ ᱛᱮᱦᱮᱧ ᱟᱵᱚ ᱢᱤᱢᱤᱫ ᱠᱚ ᱞᱟᱹᱜᱤᱫ ᱫᱚ ᱱᱤᱭᱟᱹ ᱜᱮ, ᱟᱵᱚᱣᱟᱜ ᱟᱸᱥ ᱫᱚ ᱟᱞᱚ ᱪᱷᱩᱴᱟᱹᱜ ᱛᱟᱵᱚᱱ ᱢᱟ᱾ ᱚᱠᱟᱴᱟᱜ ᱟᱸᱥ ᱥᱮᱫ ᱮ ᱞᱟᱦᱟᱣ ᱟᱠᱟᱱ ᱛᱟᱦᱮᱸᱱ ᱟᱵᱚᱨᱮᱱ ᱟᱹᱭᱩᱨᱤᱡ ᱨᱮᱵᱷᱮᱱ ᱡᱚᱱ ᱥᱚᱨᱮᱱ, ᱚᱱᱟ ᱟᱸᱥ ᱟᱵᱚ ᱞᱟᱹᱜᱤᱫ ᱫᱚᱦᱚ ᱟᱠᱟᱫᱟ᱾ ᱡᱮᱢᱚᱱ ᱚᱱᱟ ᱟᱸᱥ ᱨᱮ ᱟᱵᱚ ᱫᱚ ᱨᱟᱹᱥᱠᱟᱹ ᱠᱟᱛᱮ ᱵᱚᱱ ᱞᱟᱦᱟ ᱤᱫᱤ, ᱠᱚᱭᱡᱚᱝ ᱨᱮ ᱫᱷᱩᱨᱟᱹᱣ ᱠᱟᱛᱮ ᱵᱚᱱ ᱛᱟᱦᱮᱱᱟ᱾ ᱤᱥᱚᱨ ᱵᱟᱵᱟ ᱫᱚ ᱟᱵᱚᱨᱮᱱ ᱦᱚᱲ ᱠᱚ ᱠᱷᱟᱹᱴᱤ ᱜᱮ ᱥᱟᱹᱫᱷᱤᱱ ᱠᱚ ᱛᱟᱵᱚᱱᱟ᱾ ᱟᱨ ᱢᱤᱫᱴᱮᱡ ᱱᱚᱣᱟ ᱪᱮᱱᱮᱞ ᱨᱮᱜᱮ ᱚᱱᱟ ᱚᱠᱟᱴᱟᱜ ᱠᱟᱹᱞᱤ ᱯᱟᱲᱦᱟᱣ ᱠᱟᱱ, ᱫᱚᱦᱚ ᱟᱠᱟᱫ ᱯᱮ, ᱚᱱᱟ ᱞᱟᱹᱜᱤᱫ ᱟᱹᱰᱤᱧ ᱥᱟᱨᱦᱟᱣ ᱯᱮ ᱠᱟᱱᱟ᱾ ᱚᱱᱟ ᱨᱮ ᱚᱞ ᱠᱟᱱ ᱛᱟᱦᱮᱸ ᱠᱟᱱᱟ, ᱛᱤᱱ ᱨᱮ ᱟᱢ ᱫᱚᱢ ᱠᱚᱭᱟ, ᱯᱟᱹᱛᱭᱟᱹᱜ ᱢᱮ ᱡᱮ ᱟᱢ ᱫᱚ ᱚᱱᱟᱢ ᱧᱟᱢ ᱠᱮᱫᱟ ᱢᱮᱱᱛᱮ᱾ ᱟᱫᱚ ᱚᱱᱟ ᱤᱭᱟᱹᱛᱮ ᱡᱮᱢᱚᱱ ᱟᱹᱰᱤ ᱟᱸᱥ ᱥᱟᱞᱟᱜ ᱯᱟᱹᱛᱭᱟᱹᱜ ᱢᱟᱵᱚᱱ, ᱤᱥᱚᱨ ᱵᱟᱵᱟ ᱫᱚ ᱚᱠᱟᱴᱟᱜ ᱫᱚᱨᱥᱚᱱ ᱟᱵᱚᱨᱮᱱ ᱟᱹᱭᱩᱨᱤᱡ ᱥᱚᱸᱜᱮ ᱠᱟᱹᱢᱤᱭᱟᱹ, ᱚᱱᱮ ᱚᱱᱠᱟ ᱫᱚ ᱮᱢᱟᱫᱮ ᱫᱚᱨᱥᱚᱱ᱾ ᱟᱨ ᱟᱵᱚ ᱟᱭᱢᱟ ᱦᱚᱲ ᱠᱚᱜᱮ ᱱᱚᱝᱠᱟᱱ ᱫᱚᱨᱥᱚᱱ ᱮ ᱮᱢ ᱠᱟᱜ ᱵᱚᱱ᱾ ᱱᱚᱣᱟ ᱫᱚᱨᱥᱚᱱ ᱫᱚ ᱯᱨᱚᱵᱷᱩ ᱜᱮ ᱯᱩᱨᱟᱹᱣᱟ, ᱮᱱᱛᱮᱫ ᱩᱱᱤᱭᱟᱜ ᱠᱟᱹᱢᱤ ᱠᱟᱱᱟ᱾ ᱩᱱᱤ ᱨᱮᱱ ᱦᱚᱲ ᱠᱚ ᱠᱟᱱᱟ ᱵᱚᱱ᱾ ᱩᱱᱤ ᱜᱮ ᱱᱚᱣᱟ ᱫᱷᱟᱹᱨᱛᱤ ᱨᱮ ᱫᱚᱦᱚ ᱟᱠᱟᱫ ᱵᱚᱱᱟ᱾ ᱟᱨ ᱩᱱᱤ ᱵᱟᱝ ᱧᱮᱧᱮᱞ ᱥᱟᱱᱟᱭᱮᱫᱮ ᱠᱟᱱᱟ ᱡᱮᱢᱚᱱ ᱱᱚᱝᱠᱟᱱ ᱟᱣᱟᱨ ᱴᱟᱯᱟᱨ ᱵᱚᱱ ᱛᱟᱦᱮᱱ᱾ ᱟᱫᱚ ᱥᱟᱹᱨᱤᱜᱮ ᱯᱟᱥᱴᱚᱨ ᱡᱚᱱ ᱟᱵᱚ ᱢᱤᱫ ᱠᱚ ᱞᱟᱹᱜᱤᱫ ᱟᱨ ᱟᱥᱚᱠᱟᱭᱛᱮ ᱤᱧᱟᱹᱜ ᱡᱤᱭᱚᱱ ᱨᱮ ᱞᱟᱹᱜᱤᱫ ᱢᱤᱫ ᱛᱟᱞᱟᱣ ᱤᱧ ᱫᱤᱥᱟᱹᱭᱟ ᱟᱨᱤᱧ ᱢᱮᱱᱟ, ᱳ ᱯᱨᱚᱵᱷᱩ, ᱥᱟᱹᱨᱤᱜᱮ ᱤᱧᱟᱹᱜ ᱫᱚᱨᱥᱚᱱ ᱨᱮ ᱚᱠᱟᱴᱟᱜ ᱮᱢ ᱩᱫᱩᱜ ᱟᱹᱫᱤᱧ, ᱚᱱᱟ ᱨᱮᱭᱟᱜ ᱵᱤᱥᱛᱟᱨ ᱨᱩᱯ ᱮ ᱮᱢᱟᱜᱼᱟ᱾ ᱚᱱᱟ ᱚᱱᱮ ᱚᱠᱟ ᱫᱚ ᱛᱮᱦᱮᱧ ᱤᱧ ᱫᱚ ᱟᱹᱰᱤ ᱠᱷᱟᱴᱚᱧ ᱟᱹᱭᱠᱟᱹᱣᱮᱫ ᱠᱟᱱᱟ, ᱟᱹᱰᱤ ᱠᱷᱟᱴᱚ ᱵᱟᱰᱚᱧ ᱟᱹᱭᱠᱟᱹᱣ ᱮᱫᱟ᱾ ᱯᱨᱚᱵᱷᱩ, ᱚᱱᱟ ᱫᱚ ᱪᱤᱠᱟᱛᱮ ᱯᱩᱨᱟᱹᱜᱼᱟ? ᱯᱨᱚᱵᱷᱩ ᱜᱮ ᱚᱱᱟ ᱫᱚᱭ ᱯᱩᱨᱟᱹᱣᱟ᱾ ᱟᱡ ᱨᱮᱱ ᱦᱚᱲ ᱠᱚᱭ ᱵᱟᱪᱷᱟᱣ ᱠᱚᱣᱟ᱾ ᱦᱟᱞᱟᱸᱠᱤ ᱥᱟᱱᱛᱟᱞ ᱯᱟᱨᱜᱟᱱᱟ ᱨᱮ, ᱥᱟᱱᱛᱟᱞ ᱯᱟᱨᱜᱟᱱᱟ ᱮᱥᱮᱢᱵᱞᱤ ᱚᱯᱷ ᱜᱚᱰ ᱪᱟᱨᱪ ᱨᱮ ᱟᱞᱮ ᱫᱚ ᱩᱱᱤᱭᱟᱜ ᱥᱛᱷᱟᱱ ᱦᱟᱛᱟᱣ ᱞᱮᱠ ᱜᱮ ᱵᱟᱞᱮ ᱧᱮᱞᱚᱜᱚᱜ ᱠᱟᱱᱟ᱾ ᱢᱮᱱᱠᱷᱟᱱ ᱢᱤᱫ ᱫᱤᱱᱤᱧ ᱜᱟᱞᱢᱟᱨᱟᱣ ᱠᱟᱱ ᱛᱟᱦᱮᱸ ᱠᱟᱱᱟ, ᱤᱥᱚᱨ ᱵᱟᱵᱟ ᱫᱚ ᱱᱚᱝᱠᱟ ᱜᱮ ᱟᱭᱟᱜ ᱩᱯᱟᱹᱭ ᱢᱮᱱᱟᱜ ᱛᱟᱭᱟ᱾ ᱚᱱᱮ ᱚᱠᱟ ᱫᱚ ᱟᱡ ᱨᱮᱱ ᱚᱲᱟᱜ ᱦᱚᱲ ᱱᱚᱝᱠᱟ ᱜᱮ ᱛᱮᱭᱟᱨ ᱠᱟᱫᱮ ᱛᱟᱦᱮᱸ ᱠᱟᱱᱟ, ᱱᱚᱝᱠᱟᱭ ᱥᱟᱯᱲᱟᱣ ᱫᱮ ᱠᱟᱱ ᱛᱟᱦᱮᱸ ᱠᱟᱱᱟ᱾ ᱟᱨ ᱡᱟᱣᱜᱮ ᱤᱧ ᱦᱚᱸᱭ ᱞᱟᱹᱭᱟᱹᱧ ᱠᱟᱱ ᱛᱟᱦᱮᱸ ᱠᱟᱱᱟ, ᱠᱟᱫᱟ ᱤᱧ ᱫᱚ ᱫᱚᱨᱥᱚᱱ ᱤᱥᱚᱨ ᱵᱟᱵᱟᱭ ᱮᱢ ᱠᱟᱣᱫᱤᱧᱟ, ᱢᱮᱱᱠᱷᱟᱱ ᱦᱚᱲ ᱠᱚ ᱛᱟᱞᱟᱨᱮ ᱥᱚᱢᱯᱚᱨᱠᱚ ᱨᱮᱭᱟᱜ ᱟᱹᱰᱤ ᱵᱟᱯᱟᱰᱟᱭ ᱫᱚ ᱵᱟᱹᱱᱩᱜ ᱛᱤᱧᱟᱹ᱾ ᱢᱮᱱᱠᱷᱟᱱ ᱤᱧ ᱨᱮᱱ ᱚᱲᱟᱜ ᱦᱚᱲ ᱩᱨᱢᱤᱞᱟ, ᱩᱱᱤ ᱫᱚ ᱦᱚᱲ ᱦᱚᱯᱚᱱᱟᱜ ᱢᱤᱫ ᱵᱟᱨ ᱱᱚᱝᱠᱟᱱᱟᱜ ᱠᱟᱛᱷᱟᱭ ᱵᱟᱰᱟᱭᱟ, ᱚᱱᱮ ᱚᱠᱟ ᱫᱚ ᱩᱱᱠᱩ ᱥᱚᱸᱜᱮ ᱟᱹᱰᱤ ᱟᱞᱜᱟ ᱛᱮᱭ ᱧᱟᱯᱟᱢ ᱫᱟᱲᱮᱭᱟᱜᱼᱟ, ᱟᱹᱰᱤ ᱟᱞᱜᱟ ᱛᱮ ᱤᱥᱚᱨᱟᱜ ᱠᱟᱛᱷᱟ ᱦᱚᱸᱭ ᱞᱟᱹᱭ ᱫᱟᱲᱮᱭᱟᱜᱼᱟ᱾ ᱟᱫᱚ ᱴᱷᱤᱠ ᱚᱱᱠᱟ ᱜᱮ ᱤᱥᱚᱨ ᱵᱟᱵᱟ ᱡᱮᱢᱚᱱ ᱟᱡ ᱨᱮᱱ ᱠᱟᱹᱢᱲᱤ, ᱚᱱᱮ ᱚᱠᱟ ᱫᱚ ᱩᱱᱤ ᱛᱟᱭᱚᱢ, ᱤᱥᱚᱨ ᱨᱮᱱ ᱜᱩᱞᱟᱢ ᱯᱟᱥᱴᱚᱨ ᱡᱚᱱ ᱛᱟᱭᱚᱢᱮ ᱫᱚᱦᱚ ᱟᱠᱟᱫᱮ, ᱟᱵᱚᱣᱟᱜ ᱠᱚᱭ ᱡᱚᱝ ᱠᱩᱨᱩᱢᱩᱴᱩ ᱫᱚ ᱛᱟᱦᱮᱱᱟ, ᱡᱮᱢᱚᱱ ᱩᱱᱤ ᱞᱟᱲᱪᱟᱲᱮ ᱟᱨ ᱟᱵᱚ ᱤᱥᱚᱨ ᱨᱮᱱ ᱜᱩᱞᱟᱢ ᱠᱚ ᱢᱮᱱᱟᱜ ᱵᱚᱱᱟ, ᱡᱮᱢᱚᱱ ᱟᱵᱚ ᱫᱚ ᱩᱱᱤ ᱵᱚᱱ ᱥᱮᱯᱮᱧᱮ, ᱠᱚᱭ ᱡᱚᱝ ᱨᱮᱵᱚᱱ ᱨᱟᱠᱟᱵᱮ ᱟᱨ ᱤᱥᱚᱨ ᱵᱟᱵᱟ ᱟᱵᱚ ᱡᱚᱛᱚ ᱠᱚ ᱞᱟᱦᱟ ᱵᱚᱱᱟ, ᱵᱟᱭ ᱤᱠᱟᱹ ᱜᱤᱰᱤ ᱠᱟᱵᱚᱱᱟ ᱢᱮᱱᱛᱮ ᱱᱤᱭᱟᱹ ᱟᱸᱥ ᱜᱮ ᱢᱮᱱᱟᱜ ᱛᱤᱧᱟᱹ᱾ ᱤᱥᱚᱨ ᱨᱮᱱ ᱜᱩᱞᱟᱢ ᱚᱠᱟᱭ ᱩᱫᱩᱜ ᱠᱟᱜ ᱵᱚᱱ, ᱚᱱᱟᱨᱮ ᱫᱮᱞᱟ ᱟᱹᱰᱤ ᱯᱟᱹᱛᱭᱟᱹᱣ ᱥᱟᱞᱟᱜ ᱵᱚᱱ ᱞᱟᱦᱟᱜ᱾ ᱱᱤᱭᱟᱹ ᱜᱮ ᱤᱧ ᱥᱮᱫ ᱠᱷᱚᱱ ᱠᱟᱛᱷᱟ ᱫᱚ ᱛᱟᱦᱮᱸ ᱠᱟᱱᱟ᱾ ᱟᱨ ᱫᱮᱞᱟ ᱟᱵᱚᱣᱟᱜ ᱡᱤᱭᱚᱱ ᱯᱨᱚᱵᱷᱩ ᱵᱚᱱ ᱠᱟᱡᱟᱠ ᱤᱫᱤ ᱢᱟ᱾ ᱤᱥᱚᱨ ᱟᱵᱚ ᱥᱟᱱᱟᱢ ᱠᱚ ᱵᱚᱨ ᱵᱚ ᱢᱟ᱾ ᱥᱟᱱᱟᱢ ᱠᱚ ᱟᱭᱢᱟ ᱥᱟᱨᱦᱟᱣ, ᱡᱚᱦᱟᱨ᱾ ᱯᱟᱥᱴᱚᱨ, ᱟᱹᱰᱤ ᱟᱹᱰᱤ ᱥᱟᱨᱦᱟᱣ, ᱟᱹᱰᱤ ᱢᱚᱡᱽ ᱠᱟᱛᱷᱟ ᱠᱚᱢ ᱞᱟᱹᱭ ᱫᱤᱥᱟᱹᱣᱟᱫ ᱵᱚᱱᱟ᱾ ᱥᱟᱹᱨᱤᱜᱮ ᱟᱵᱚ ᱵᱚᱱ ᱦᱩᱫᱤᱥᱟ, ᱟᱵᱚ ᱵᱟᱯᱞᱟ ᱠᱚ ᱟᱭᱢᱟ ᱞᱮᱠᱟᱱᱟᱜ ᱤᱭᱟᱹ ᱛᱟᱦᱮᱱ ᱛᱟᱵᱚᱱᱟ, ᱠᱩᱠᱢᱩ ᱛᱟᱦᱮᱱ ᱛᱟᱵᱚᱱᱟ, ᱤᱭᱟᱹ ᱦᱩᱫᱤᱥ ᱛᱟᱦᱮᱱ ᱛᱟᱵᱚᱱᱟ᱾ ᱟᱨ ᱫᱷᱟᱹᱨᱛᱤ ᱨᱮᱭᱟᱜ ᱞᱮᱠᱟᱛᱮ ᱟᱭᱢᱟ ᱫᱚᱢ ᱵᱚᱱ ᱵᱤᱪᱟᱹᱨᱟ, ᱢᱮᱱᱠᱷᱟᱱ ᱯᱟᱥᱴᱚᱨ ᱡᱚᱱ ᱫᱚ ᱚᱱᱟᱭ ᱵᱟᱰᱟᱭ ᱠᱟᱱ ᱛᱟᱦᱮᱸ ᱠᱟᱱᱟ ᱟᱡ ᱪᱮᱫ ᱞᱮᱠᱟ ᱡᱩᱨᱤ ᱡᱟᱹᱨᱩᱲᱟ ᱢᱮᱱᱛᱮ᱾ ᱥᱚᱸᱜᱮ ᱛᱮ ᱚᱠᱚᱭ ᱠᱚ ᱥᱟᱶᱛᱮ ᱩᱱᱤ ᱫᱚ ᱡᱚᱲᱟᱜᱼᱟ, ᱡᱮᱢᱚᱱ ᱩᱱᱤᱭᱟᱜ ᱠᱩᱠᱢᱩ, ᱩᱱᱤᱭᱟᱜ ᱫᱚᱨᱥᱚᱱ ᱯᱩᱨᱟᱹᱜ ᱛᱟᱭ᱾ ᱛᱤᱱ ᱨᱮᱱᱟᱜ ᱪᱮᱨᱮᱧ ᱛᱟᱦᱮᱸ ᱠᱟᱱᱟ ᱥᱟᱹᱨᱤᱜᱮ, ᱛᱤᱱᱨᱮ ᱚᱱᱟ ᱠᱚᱱᱯᱷᱟᱨᱮᱱᱥ ᱠᱷᱚᱱᱮ ᱨᱩᱣᱟᱹᱲ ᱮᱱᱟ, ᱤᱧᱮ ᱞᱟᱹᱭ ᱟᱹᱫᱤᱧᱟ, "ᱠᱤᱥᱳᱨ, ᱪᱮᱫ ᱟᱢ ᱫᱚ ᱯᱟᱥᱴᱚᱨ ᱡᱮᱢᱥ ᱮᱢ ᱵᱟᱲᱟᱭ ᱠᱟᱫᱮᱭᱟ?" ᱦᱮᱸ, ᱵᱟᱲᱟᱭ ᱠᱟᱫᱮ ᱜᱮᱭᱟ᱾ ᱥᱟᱹᱨᱤᱜᱮ ᱤᱧ ᱫᱚ ᱤᱧᱟᱹᱜ ᱢᱚᱱᱮ ᱞᱮᱠᱟ, ᱤᱧᱟᱹᱜ ᱚᱱᱛᱚᱨ ᱨᱮ, ᱤᱧᱟᱹᱜ ᱫᱚᱨᱥᱚᱱ ᱞᱮᱠᱟ ᱢᱤᱫᱴᱮᱡ ᱦᱚᱲᱤᱧ ᱧᱟᱢ ᱠᱮᱫᱮᱭᱟ᱾ ᱟᱹᱰᱤ ᱨᱟᱹᱥᱠᱟᱹᱧ ᱟᱹᱭᱠᱟᱹᱣ ᱮᱫᱟ, ᱟᱨ ᱡᱮ ᱱᱤᱛᱚᱜ ᱟᱵᱚᱣᱟᱜ ᱠᱟᱹᱢᱤ ᱫᱚ ᱞᱟᱦᱟᱜ ᱛᱟᱵᱚᱱᱟ ᱢᱮᱱᱛᱮ᱾ ᱟᱨ ᱱᱚᱝᱠᱟ ᱜᱮ ᱛᱟᱭᱚᱢ ᱛᱮ ᱟᱨᱦᱚᱸ ᱯᱟᱥᱴᱚᱨ ᱠᱚ ᱡᱚᱲᱟᱣ ᱤᱫᱤᱭᱮᱱᱟ, ᱯᱟᱥᱴᱚᱨ ᱠᱚ ᱡᱚᱲᱟᱣ ᱤᱫᱤᱭᱮᱱᱟ ᱟᱨ ᱪᱟᱞᱟᱜ ᱠᱟᱱᱟ᱾ ᱟᱫᱚ ᱚᱱᱠᱟᱛᱮ ᱱᱚᱣᱟ ᱚᱠᱛᱮ ᱨᱮ ᱱᱤᱛᱚᱜ ᱟᱨᱦᱚᱸ ᱢᱤᱫᱴᱮᱡ ᱯᱟᱥᱴᱚᱨ ᱵᱮᱴᱠᱟ ᱦᱮᱱᱟᱭᱟ, ᱚᱠᱚᱭ ᱫᱚ ᱥᱤᱠᱟᱨᱤᱯᱟᱲᱟ ᱨᱮ ᱛᱟᱦᱮᱸ ᱠᱟᱛᱮ ᱮᱥᱮᱢᱵᱞᱤ ᱚᱯᱷ ᱜᱚᱰ ᱪᱟᱨᱪ ᱥᱟᱶᱛᱮ ᱠᱟᱹᱢᱤ ᱠᱟᱱᱟ᱾ ᱩᱱᱤ ᱥᱮᱡ ᱠᱷᱚᱡ ᱦᱚᱸ ᱢᱤᱫ ᱵᱟᱨ ᱠᱟᱛᱷᱟ ᱵᱚᱱ ᱟᱸᱡᱚᱢᱟ᱾ ᱯᱟᱥᱴᱚᱨ ᱵᱮᱴᱠᱟ ᱦᱮᱢᱵᱨᱚᱢ, ᱱᱚᱣᱟ ᱚᱠᱛᱮ ᱨᱮᱧ ᱢᱮᱛᱟᱭ ᱠᱟᱱᱟ᱾ ᱦᱳᱯ ᱯᱷᱚᱨ ᱥᱟᱱᱛᱷᱟᱞ ᱨᱮᱱ ᱡᱚᱛᱚ ᱠᱚ ᱤᱧ ᱥᱮᱫ ᱠᱷᱚᱱ ᱟᱨ ᱱᱚᱣᱟ ᱡᱩᱢ ᱨᱮ ᱡᱟᱨᱣᱟ ᱟᱠᱟᱱ ᱡᱚᱛᱚ ᱠᱚ ᱤᱧ ᱥᱮᱫ ᱠᱷᱚᱱ ᱡᱤᱥᱩ ᱢᱟᱥᱤ ᱨᱮ ᱫᱩᱞᱟᱹᱲ ᱡᱚᱦᱟᱨ᱾ ᱤᱥᱚᱨ ᱵᱟᱵᱟ ᱥᱟᱨᱦᱟᱣ ᱜᱮ ᱵᱟᱲᱮ ᱦᱩᱭᱩᱜ ᱛᱟᱭ ᱢᱟ, ᱱᱚᱣᱟ ᱡᱩᱢ ᱢᱤᱴᱤᱝ ᱵᱚᱱ ᱧᱟᱯᱟᱢ ᱫᱟᱲᱮ ᱠᱟᱣᱫᱟ᱾ ᱠᱚᱭᱚᱜ ᱦᱚᱨᱮᱫ ᱠᱟᱱ ᱛᱟᱦᱮᱱᱟ ᱟᱨ ᱩᱱᱤ ᱵᱚᱱ ᱫᱤᱥᱟᱹ ᱨᱩᱣᱟᱹᱲ ᱤᱫᱤ ᱠᱟᱱᱟ, ᱚᱠᱚᱭ ᱫᱚ ᱟᱵᱚ ᱛᱟᱞᱟᱨᱮ ᱟᱵᱚᱨᱮᱱ ᱞᱤᱰᱟᱨ ᱮ ᱛᱟᱦᱮᱸ ᱠᱟᱱ, ᱩᱱᱤ ᱵᱟᱹᱱᱩᱭᱟ᱾ ᱟᱨ ᱚᱱᱟ ᱠᱚ ᱵᱟᱨᱮ ᱛᱮᱜᱮ ᱢᱤᱫ ᱵᱟᱨ ᱠᱟᱛᱷᱟ ᱤᱧ ᱦᱚᱸ ᱟᱨ ᱚᱯᱥᱚᱨᱤᱧ ᱧᱟᱢ ᱠᱟᱫᱟ ᱡᱮ ᱩᱱᱤ ᱵᱟᱨᱮᱛᱮ ᱢᱤᱫ ᱵᱟᱨ ᱠᱟᱛᱷᱟᱧ ᱞᱟᱹᱭ ᱫᱟᱲᱮᱭᱟᱜᱼᱟ᱾ ᱡᱚᱛᱚ ᱠᱷᱚᱱ ᱢᱟᱲᱟᱝ ᱫᱚ ᱤᱥᱚᱨᱤᱧ ᱥᱟᱨᱦᱟᱣ ᱫᱮ ᱠᱟᱱᱟ ᱡᱮ ᱱᱚᱝᱠᱟᱱᱟᱜ ᱚᱠᱛᱚ ᱨᱮ ᱮᱢ ᱠᱟᱣᱫᱤᱧᱟ ᱟᱯᱮ ᱡᱩᱢ ᱨᱮ ᱤᱧ ᱱᱚᱣᱟ ᱟᱹᱛ ᱟᱨ ᱚᱯᱥᱚᱨ ᱩᱱᱤ ᱵᱟᱨᱮᱛᱮ ᱥᱮᱭᱟᱨ ᱞᱟᱹᱜᱤᱫ ᱛᱮ ᱥᱮ ᱞᱟᱹᱭ ᱞᱟᱹᱜᱤᱫ ᱛᱮ ᱮᱢ ᱠᱟᱣᱫᱤᱧ᱾ ᱚᱱᱟ ᱠᱚ ᱫᱤᱱ ᱚᱠᱛᱮᱧ ᱫᱤᱥᱟᱹᱭᱮᱫ ᱠᱟᱱᱟ, ᱛᱤᱱ ᱨᱮ ᱫᱚ ᱥᱟᱱᱛᱷᱟᱞ ᱯᱟᱨᱜᱟᱱᱟ ᱨᱮᱫᱚ AG church ᱫᱚ ᱵᱟᱝ ᱛᱟᱦᱮᱸ ᱠᱟᱱᱟ, ᱥᱮ ᱚᱱᱟ ᱠᱚ ᱱᱤᱭᱟᱹ ᱫᱚ ᱥᱮᱣᱠᱟᱭ ᱫᱚ ᱵᱟᱝ ᱛᱟᱦᱮᱸ ᱠᱟᱱᱟ᱾ ᱛᱤᱱᱨᱮ ᱯᱟᱹᱦᱤᱞ ᱯᱟᱹᱦᱤᱞ ᱫᱚ ᱱᱚᱛᱮ ᱨᱮ ᱡᱚᱛᱚ ᱠᱷᱚᱡ ᱞᱟᱦᱟ ᱨᱮᱫᱚ ᱤᱧ ᱫᱚᱧ ᱧᱮᱞᱮ ᱠᱟᱱᱟ, ᱩᱱᱤ ᱫᱚ ᱟᱹᱯᱤᱭᱟᱹ ᱢᱤᱴᱤᱝ ᱨᱮ ᱛᱤᱱᱨᱮ ᱚᱱᱟ ᱠᱚᱱᱯᱷᱟᱨᱮᱱᱥ ᱨᱮ ᱩᱱᱤ ᱦᱮᱡ ᱞᱮᱱᱟ, ᱟᱫᱚᱧ ᱧᱮᱞ ᱞᱮᱫᱮᱭᱟ᱾ ᱟᱨ ᱩᱱ ᱠᱷᱚᱱ ᱜᱮ ᱚᱱᱟ ᱥᱟᱱᱛᱟᱲ ᱯᱟᱨᱜᱟᱱᱟ ᱨᱮᱭᱟᱜ ᱵᱟᱨᱮᱛᱮ ᱥᱮᱣᱠᱟᱭ ᱫᱚ ᱡᱷᱤᱡ ᱮᱱᱟ᱾ ᱯᱟᱹᱦᱤᱞ ᱫᱚ ᱮᱠᱮᱱ ᱟᱹᱯᱤᱭᱟᱹ ᱟᱨ ᱚᱱᱟ ᱜᱚᱰᱰᱟ ᱤᱭᱟᱹ ᱨᱮ, ᱮᱱᱛᱮ ᱚᱱᱮ ᱠᱟᱹᱢᱤ ᱨᱮ ᱛᱟᱦᱮᱸ ᱠᱟᱱᱟ᱾ ᱟᱨ ᱫᱩᱢᱠᱟᱹ ᱪᱷᱮᱛᱨᱚ ᱫᱚ ᱮᱥᱮᱢᱵᱞᱤ ᱚᱯᱷ ᱜᱚᱰ ᱪᱟᱨᱪ ᱫᱚ ᱵᱟᱝ ᱛᱟᱦᱮᱸ ᱠᱟᱱᱟ᱾ ᱟᱫᱚ ᱛᱤᱱᱨᱮ ᱩᱱ ᱡᱚᱠᱷᱮᱡ ᱫᱚ ᱱᱮᱜᱮ ᱵᱟᱧᱪᱟᱣ ᱧᱟᱢ ᱠᱟᱜ ᱛᱟᱦᱮᱱᱟ, ᱟᱨ ᱤᱱᱟᱹ ᱠᱟᱛᱮ ᱜᱮ ᱩᱱᱤ ᱡᱚᱱ ᱥᱚᱨᱮᱱᱟᱜ ᱟᱹᱜᱩᱣᱟᱭ ᱨᱮᱜᱮ ᱱᱚᱛᱮ ᱥᱟᱱᱛᱷᱟᱞ ᱯᱟᱨᱜᱟᱱᱟ ᱠᱷᱚᱱ IBL training ᱞᱮ ᱪᱟᱞᱟᱣᱱᱟ᱾ ᱟᱨ ᱤᱧ ᱟᱨ ᱥᱟᱱᱛᱞᱟᱞ, ᱟᱹᱞᱤᱧ ᱵᱟᱱᱟᱨ ᱵᱚᱭᱦᱟ, ᱟᱹᱞᱤᱧ ᱫᱚ ᱚᱱᱟ ᱚᱯᱥᱚᱨ ᱞᱤᱧ ᱧᱟᱢ ᱠᱮᱫᱟ ᱱᱚᱛᱮ ᱥᱟᱱᱛᱷᱟᱞ ᱯᱟᱨᱜᱟᱱᱟ ᱠᱷᱚᱱ, ᱟᱨ ᱤᱱᱟᱹ ᱠᱟᱛᱮ ᱜᱚᱰᱰᱟ ᱠᱷᱚᱱ ᱟᱭᱢᱟ ᱜᱚᱱᱰᱟ ᱥᱮᱫ ᱞᱮᱠᱟ ᱛᱮᱠᱚ ᱛᱟᱦᱮᱸ ᱠᱟᱱᱟ᱾ ᱟᱫᱚ ᱟᱹᱞᱤᱧ ᱥᱟᱱᱛᱷᱟᱞ ᱯᱟᱨᱜᱟᱱᱟ ᱥᱮ ᱫᱩᱢᱠᱟᱹ ᱪᱷᱮᱛᱨᱚ ᱨᱮᱱ ᱫᱚ ᱟᱹᱞᱤᱧ ᱞᱤᱧ ᱛᱟᱦᱮᱸᱭᱮᱱᱟ᱾ ᱟᱨ ᱨᱟᱸᱪᱤ ᱞᱤᱧ ᱦᱮᱡ ᱮᱱᱟ, IBL ᱯᱟᱲᱦᱟᱣ ᱞᱤᱧ ᱯᱩᱨᱟᱹᱣ ᱠᱮᱫᱟ᱾ ᱚᱱᱛᱮ ᱠᱷᱚᱱ ᱞᱤᱧ ᱨᱩᱣᱟᱹᱲ ᱮᱱᱟ ᱟᱨ ᱟᱹᱞᱤᱧ ᱫᱚ ᱠᱟᱹᱞᱤᱥᱤᱭᱟ ᱥᱛᱷᱟᱯᱚᱱᱟ ᱞᱟᱹᱜᱤᱫ ᱞᱤᱧ ᱮᱦᱚᱵ ᱠᱮᱫᱟ᱾ ᱟᱨ ᱥᱟᱹᱨᱤᱜᱮ ᱩᱱᱤᱭᱟᱜ ᱟᱹᱭᱩᱨ ᱞᱮᱠᱟ ᱛᱮᱜᱮ, ᱩᱱᱤᱭᱟᱜ ᱚᱠᱟᱴᱟᱜ ᱫᱚ IBL ᱠᱚᱨᱮ ᱦᱚᱸᱭ ᱯᱟᱲᱦᱟᱣ ᱠᱮᱫ ᱞᱮᱭᱟ ᱩᱱᱤᱜᱮ, ᱟᱨ ᱫᱷᱟᱹᱢᱱᱤ ᱨᱮᱱ ᱯᱟᱥᱴᱚᱨ ᱨᱮᱵᱷᱟᱨᱮᱱᱰ ᱡᱚᱱ ᱴᱤ ᱡᱮᱢᱥ ᱵᱮᱥᱨᱟ, ᱯᱷᱤᱞᱤᱯ ᱢᱟᱲᱟᱭᱟ, ᱱᱩᱠᱩ ᱠᱚᱣᱟᱜ ᱴᱤᱪᱤᱝ ᱟᱨ ᱵᱟᱹᱲᱛᱤ ᱠᱟᱭᱛᱮ ᱡᱚᱱ ᱥᱚᱨᱮᱱ, ᱱᱩᱠᱩ ᱠᱚᱣᱟᱜ ᱯᱟᱲᱦᱟᱣ ᱠᱚᱛᱮ ᱜᱮ ᱟᱞᱮ ᱫᱚᱞᱮ ᱯᱟᱲᱦᱟᱣᱱᱟ᱾ ᱟᱨ ᱚᱱᱛᱮ ᱠᱷᱚᱱ ᱦᱮᱡ ᱠᱟᱛᱮ ᱜᱮ ᱤᱧ ᱫᱚ ᱱᱟᱹᱭᱦᱟᱹᱨ ᱨᱮ ᱚᱠᱟᱴᱟᱜ ᱫᱚ ᱵᱟᱧᱪᱟᱣ ᱧᱟᱢ ᱟᱠᱟᱫ ᱛᱟᱦᱮᱱ, ᱵᱮᱝᱱᱤ ᱨᱮ, ᱚᱠᱟ ᱫᱚ ᱜᱚᱰᱰᱟ ᱡᱤᱞᱟᱹ ᱯᱟᱲᱟᱜ ᱠᱟᱱᱟ, ᱚᱱᱟ ᱫᱚ ᱵᱚᱰᱟᱨ ᱨᱮ ᱢᱮᱱᱟᱜᱼᱟ, ᱚᱸᱰᱮ ᱜᱮ ᱤᱧ ᱫᱚ ᱥᱮᱣᱠᱟᱧ ᱮᱦᱚᱵ ᱠᱮᱫᱟ᱾ ᱡᱮᱭᱥᱮ ᱜᱮ ᱤᱧ ᱫᱚ IBL ᱠᱷᱚᱱ ᱴᱨᱮᱱᱤᱝ ᱤᱧ ᱦᱮᱡ ᱮᱱᱟ ᱟᱨ ᱚᱸᱰᱮ ᱜᱮ ᱢᱟᱰᱤᱨ ᱤᱧ ᱮᱥᱴᱟᱵᱞᱤᱥ ᱦᱩᱭᱱᱟ ᱤᱥᱚᱨᱟᱜ ᱫᱟᱭᱟᱛᱮ᱾ ᱟᱨ ᱚᱸᱰᱮ ᱜᱮ ᱥᱮᱣᱠᱟᱧ ᱮᱦᱚᱵ ᱠᱮᱫᱟ᱾ ᱟᱨ ᱚᱸᱰᱮ ᱜᱮ ᱥᱮᱣᱠᱟᱭ ᱩᱱᱤ ᱫᱚ ᱛᱤᱱᱨᱮ ᱡᱚᱱ ᱥᱚᱨᱮᱱ ᱫᱚ ᱮ ᱦᱤᱡᱩᱜ ᱠᱟᱱ ᱛᱟᱦᱮᱱᱟ ᱱᱟᱹᱭᱦᱟᱹᱨ ᱛᱮ, ᱟᱨ ᱩᱱᱤ ᱫᱚ ᱫᱩᱢᱠᱟᱹ ᱨᱮ, ᱮᱱᱛᱮ ᱚᱱᱟ ᱨᱟᱢᱜᱚᱲ ᱯᱤᱸᱰᱟᱹ ᱨᱮ ᱱᱟᱹᱭᱦᱟᱹᱨ ᱠᱚ ᱦᱩᱭᱮᱱ ᱛᱟᱭᱟ᱾ ᱟᱫᱚ ᱛᱤᱱᱨᱮ ᱩᱱᱤ ᱫᱚ ᱮ ᱦᱤᱡᱩᱜ ᱠᱟᱱ ᱛᱟᱦᱮᱱᱟ ᱟᱨ ᱨᱟᱸᱪᱤ ᱠᱷᱚᱱ ᱱᱟᱹᱭᱦᱟᱹᱨ ᱛᱮ, ᱩᱱᱤ ᱫᱚ ᱤᱧ ᱟᱹᱰᱤ ᱟᱸᱴᱮ ᱦᱤᱨᱤᱭᱤᱫᱤᱧ ᱠᱟᱱ ᱛᱟᱦᱮᱱᱟ, ᱟᱹᱰᱤ ᱟᱭᱢᱟ ᱠᱟᱛᱷᱟ ᱛᱮ ᱩᱥᱠᱩᱨ ᱤᱫᱤᱧ ᱠᱟᱱ ᱛᱟᱦᱮᱱᱟ᱾ ᱟᱨ ᱩᱱᱤ ᱫᱚ ᱱᱚᱝᱠᱟᱭ ᱤᱭᱟᱹᱜ ᱠᱟᱱ ᱛᱟᱦᱮᱱᱟ, ᱥᱟᱭᱠᱮᱞ ᱛᱮ ᱦᱟᱱᱮ ᱵᱮᱝᱱᱤ ᱪᱟᱞᱟᱜ ᱠᱟᱱ ᱛᱟᱦᱮᱱᱟ᱾ ᱨᱟᱢᱜᱚᱲ ᱠᱷᱚᱱ 18-20 ᱠᱤᱞᱳᱢᱤᱴᱟᱨ ᱵᱮᱝᱱᱤ ᱢᱮᱱᱟᱜᱼᱟ, ᱚᱠᱟ ᱫᱚ ᱵᱟᱨᱭᱟ ᱜᱟᱰᱟ ᱯᱟᱨᱚᱢ ᱦᱩᱭᱩᱜᱼᱟ᱾ ᱟᱨ ᱦᱚᱨ ᱦᱚᱸ ᱮᱠᱫᱚᱢ ᱵᱟᱝ ᱢᱚᱡᱟ᱾ ᱟᱞᱮ ᱚᱱᱟ ᱵᱮᱝᱱᱤ ᱵᱩᱨᱩ ᱴᱚᱞᱟ ᱪᱟᱞᱟᱜ ᱫᱚ ᱵᱚᱞᱮ ᱢᱚᱴᱚᱨ ᱥᱟᱭᱠᱮᱞ ᱦᱚᱸ ᱢᱚᱡᱽ ᱛᱮ ᱵᱟᱝ ᱪᱟᱞᱟᱜᱼᱟ, ᱥᱟᱭᱠᱮᱞ ᱦᱚᱸ ᱴᱷᱮᱞᱟᱣ ᱛᱮ ᱪᱟᱞᱟᱣ ᱦᱩᱭᱩᱜ ᱛᱟᱢᱟ᱾ ᱚᱱᱮ ᱚᱱᱠᱟᱱ ᱡᱟᱭᱜᱟ ᱨᱮ ᱩᱱᱤ ᱫᱚᱭ ᱪᱟᱞᱟᱜ ᱠᱟᱱ ᱛᱟᱦᱮᱱᱟ᱾ ᱟᱨ ᱚᱸᱰᱮ ᱪᱟᱞᱟᱣ ᱠᱟᱛᱮ ᱩᱱᱤ ᱫᱚᱭ ᱩᱥᱠᱩᱨ ᱤᱫᱤᱧ ᱠᱟᱱ ᱛᱟᱦᱮᱱᱟ᱾ ᱟᱨ ᱟᱭᱢᱟ ᱠᱟᱛᱷᱟ ᱥᱮᱫ ᱞᱮᱠᱟᱛᱮ ᱞᱟᱹᱭ ᱪᱮᱫ ᱟᱹᱧ ᱠᱟᱱ ᱛᱟᱦᱮᱱᱟ᱾ ᱱᱟᱣᱟ ᱱᱟᱣᱟ ᱜᱤᱧ ᱛᱟᱦᱮᱸ ᱠᱟᱱᱟ, ᱟᱹᱰᱤ ᱟᱭᱢᱟ ᱵᱟᱰᱟᱭᱟᱜ ᱠᱚᱫᱚ ᱵᱟᱝ ᱛᱟᱦᱮᱸ ᱠᱟᱱ ᱛᱤᱧᱟᱹ, ᱢᱮᱱᱠᱷᱟᱱ ᱡᱟᱣᱜᱮ ᱩᱱᱤ ᱫᱚᱭ ᱞᱟᱹᱭᱟᱹᱧ ᱠᱟᱱ ᱛᱟᱦᱮᱱᱟ᱾ ᱟᱨ ᱮᱠᱮᱱ ᱥᱮᱣᱠᱟᱭ ᱵᱟᱨᱮᱛᱮ, ᱤᱥᱚᱨ ᱵᱟᱨᱮᱛᱮ, ᱩᱱᱤ ᱫᱚ ᱪᱮᱫ ᱞᱮᱠᱟᱛᱮ ᱯᱟᱹᱛᱭᱟᱹᱨ ᱡᱤᱭᱚᱱ ᱠᱷᱮᱢᱟᱣ ᱞᱟᱹᱜᱤᱫ ᱛᱮ ᱥᱮᱣᱠᱟᱭ ᱨᱮ ᱪᱮᱫ ᱞᱮᱠᱟ ᱛᱮᱵᱚᱱ ᱞᱟᱦᱟᱜᱼᱟ, ᱱᱤᱭᱟᱹ ᱵᱟᱨᱮ ᱛᱮᱜᱮ ᱩᱱᱤ ᱫᱚᱭ ᱞᱟᱹᱭᱟᱹᱧ ᱠᱟᱱ ᱛᱟᱦᱮᱱᱟ᱾ ᱟᱨ ᱩᱱᱤ ᱫᱚ ᱚᱱᱟ ᱚᱠᱛᱮ ᱨᱮᱫᱚ ᱜᱟᱹᱰᱤ ᱠᱚᱨᱮᱱᱟᱜ ᱟᱹᱰᱤ ᱢᱩᱥᱠᱤᱞ ᱜᱮ ᱛᱟᱦᱮᱸ ᱠᱟᱱᱟ᱾ ᱩᱱ ᱚᱠᱛᱮ ᱨᱮ ᱢᱤᱫᱴᱮᱱ ᱜᱮ ᱩᱱᱤ ᱦᱚᱧᱦᱟᱨ ᱛᱮᱫᱟᱜ, ᱡᱚᱱ ᱥᱚᱨᱮᱱ ᱨᱮᱱ ᱦᱚᱧᱦᱟᱨ ᱛᱮᱫᱟᱜ ᱨᱟᱡᱽᱫᱩᱛ ᱜᱟᱹᱰᱤ ᱛᱟᱦᱮᱸ ᱠᱟᱱ ᱛᱟᱭᱟ᱾ ᱩᱱᱤ ᱫᱚ ᱦᱮᱡ ᱞᱮᱱᱠᱷᱟᱱ ᱚᱱᱟ ᱨᱟᱡᱽᱫᱩᱛ ᱜᱟᱹᱰᱤ ᱥᱟᱵ ᱠᱮᱫ ᱜᱮ ᱟᱨ ᱮᱠᱟᱞ ᱤᱧ ᱴᱷᱮᱱ ᱦᱟᱱᱟ ᱵᱮᱝᱱᱤ ᱪᱟᱞᱟᱜᱼᱟ᱾ ᱟᱨ ᱚᱸᱰᱮ ᱪᱟᱞᱟᱜ, ᱚᱱᱟ ᱜᱟᱹᱰᱤ ᱦᱚᱸ ᱢᱚᱸᱡᱽ ᱛᱮ ᱵᱟᱝ ᱪᱟᱞᱟᱜᱼᱟ, ᱢᱮᱱᱠᱷᱟᱱ ᱮᱱᱦᱚᱸ ᱩᱱᱤ ᱫᱚ ᱚᱸᱰᱮ ᱪᱟᱞᱟᱜ ᱠᱟᱱ ᱛᱟᱦᱮᱱᱟ᱾ ᱟᱨ ᱚᱱᱟ ᱵᱮᱝᱱᱤ ᱟᱛᱳ ᱨᱮ ᱠᱨᱩᱥᱮᱰ ᱢᱤᱴᱤᱝ ᱮ ᱠᱟᱱ ᱛᱟᱦᱮᱸ ᱟᱹᱞᱤᱧ᱾ ᱟᱨ ᱵᱤᱥᱣᱟᱹᱥᱤ ᱠᱚ ᱧᱟᱯᱟᱢ ᱠᱟᱱ ᱛᱟᱦᱮᱱᱟ, ᱩᱱᱠᱩ ᱠᱚ ᱩᱥᱠᱩᱨᱮᱫ ᱠᱚ ᱠᱟᱱ ᱛᱟᱦᱮᱱᱟ᱾ ᱟᱨ ᱟᱭᱢᱟ ᱞᱮᱠᱟᱛᱮ ᱩᱱᱤ ᱫᱚ ᱚᱱᱟ ᱠᱷᱮᱛᱨᱮ ᱥᱮᱣᱠᱟᱭ ᱠᱮᱫᱟ᱾ ᱢᱤᱫ ᱫᱚᱢ ᱚᱱᱠᱟᱜᱮ ᱚᱱᱟ ᱠᱷᱚᱡ ᱞᱟᱦᱟ ᱟᱨᱦᱚᱸ ᱠᱚᱞᱦᱟ ᱠᱚᱞᱤᱧ ᱪᱟᱞᱟᱣᱱᱟ᱾ ᱚᱸᱰᱮ ᱢᱤᱫᱴᱮᱱ ᱦᱟᱲᱟᱢ ᱦᱚᱲᱮ ᱵᱟᱹᱲᱤᱡ ᱠᱟᱱ ᱛᱟᱦᱮᱸᱫ, ᱵᱤᱥᱣᱟᱹᱥᱤ᱾ ᱩᱱᱤ ᱤᱱᱟᱹ ᱚᱠᱛᱮ ᱨᱮ ᱩᱱᱤ ᱦᱚᱸᱭ ᱪᱟᱞᱟᱣᱱᱟ ᱟᱨ ᱚᱱᱟ ᱵᱤᱨ ᱜᱟᱡᱟᱲ ᱠᱚᱨᱮ ᱩᱱᱤ ᱫᱚᱭ ᱫᱟᱬᱟᱱ ᱠᱟᱱ ᱛᱟᱦᱮᱱᱟ᱾ ᱟᱨ ᱩᱱᱤᱭᱟᱜ ᱡᱟᱦᱟᱱᱟᱜ ᱱᱚᱝᱠᱟ ᱤᱭᱟᱹ ᱫᱚ ᱵᱟᱝ ᱛᱟᱦᱮᱸ ᱠᱟᱱ ᱛᱟᱭᱟ, ᱠᱟᱹᱴᱤᱡ ᱞᱟᱹᱴᱩ ᱨᱮᱭᱟᱜ ᱵᱷᱮᱫᱽ ᱵᱷᱟᱣ ᱥᱮ ᱡᱚᱢ ᱧᱩ ᱠᱚᱨᱮᱱᱟᱜ ᱦᱚᱸ ᱪᱮᱫ ᱦᱚᱸ ᱵᱟᱭ ᱵᱟᱰᱟᱭ ᱠᱟᱱ ᱛᱟᱦᱮᱱᱟ᱾ ᱟᱨ ᱟᱹᱰᱤ ᱥᱟᱫᱷᱟᱨᱚᱱ ᱱᱮ ᱦᱚᱲᱟᱜ ᱡᱚᱢ ᱧᱩ ᱠᱚᱦᱚᱸ ᱡᱚᱢᱮᱫ ᱠᱟᱱ ᱛᱟᱦᱮᱱᱟ᱾ ᱟᱨ ᱪᱮᱫ ᱞᱮᱠᱟ ᱢᱤᱫ ᱵᱚᱞᱮ ᱱᱚᱣᱟ ᱫᱚ ᱵᱟᱭ ᱟᱴᱠᱟᱨ ᱦᱚᱪᱚᱜ ᱠᱟᱱ ᱛᱟᱦᱮᱱᱟ, ᱵᱚᱞᱮ ᱱᱩᱭ ᱫᱚ ᱮᱠᱫᱚᱢ ᱢᱩᱥᱠᱤᱞ ᱨᱮ ᱢᱮᱱᱟᱭᱟ ᱱᱮ ᱦᱚᱲᱟᱜ ᱥᱮᱵᱟ ᱨᱮ, ᱚᱱᱠᱟ ᱫᱚ ᱵᱟᱝ᱾ ᱩᱱᱤ ᱛᱤᱱᱟᱹᱜ ᱱᱟᱪᱟᱨ ᱠᱷᱚᱱ ᱱᱟᱪᱟᱨ ᱫᱚᱥᱟ ᱨᱮ ᱜᱤᱛᱤᱡ ᱫᱩᱲᱩᱵ, ᱚᱲᱟᱜ ᱫᱩᱣᱟᱹᱨ, ᱡᱚᱢ ᱧᱩ, ᱡᱚᱛᱚ ᱨᱮ ᱩᱱᱤ ᱫᱚ ᱮᱠᱫᱚᱢ ᱟᱹᱰᱤ ᱨᱟᱹᱥᱠᱟᱹ ᱛᱮ ᱚᱱᱟ ᱠᱚᱨᱮ ᱪᱤᱠᱟᱹᱭᱮᱫ ᱠᱟᱱ ᱛᱟᱦᱮᱱᱟ᱾ ᱟᱨ ᱚᱱᱟ ᱠᱚ ᱫᱤᱱ ᱤᱧ ᱫᱚ ᱚᱱᱟ ᱯᱷᱤᱞᱢ ᱴᱤᱢ ᱨᱮ ᱵᱞᱚᱠ ᱥᱩᱯᱟᱨᱵᱷᱟᱭᱡᱟᱨ ᱦᱚᱸ ᱩᱱᱤ ᱦᱚᱛᱮ ᱛᱮᱜᱮ ᱤᱧ ᱫᱚᱧ ᱧᱟᱢ ᱠᱮᱫᱟ᱾ ᱯᱷᱤᱞᱢ ᱴᱤᱢ ᱦᱮᱡ ᱮᱱᱟ ᱟᱨ ᱯᱷᱤᱞᱢ ᱴᱤᱢ ᱨᱮ ᱵᱞᱚᱠ ᱥᱩᱯᱟᱨᱵᱷᱟᱭᱡᱟᱨ ᱤᱧ ᱦᱩᱭᱱᱟ᱾ ᱟᱨ ᱚᱱᱟ ᱠᱚ ᱫᱤᱱ ᱨᱮ ᱜᱤᱫᱽᱨᱟᱹ ᱠᱚᱠᱚ ᱠᱟᱹᱴᱤᱡ ᱠᱷᱚᱡ ᱠᱚ ᱦᱟᱨᱟ ᱧᱚᱜ ᱮᱱᱟ᱾ ᱟᱫᱚ ᱜᱤᱫᱽᱨᱟᱹ ᱠᱚ ᱯᱟᱲᱦᱟᱣ ᱵᱟᱨᱮ ᱛᱮᱦᱚᱸ ᱩᱱᱤ ᱫᱚᱭ ᱩᱥᱠᱩᱨ ᱠᱤᱫᱤᱧᱟ᱾ ᱟᱨ ᱩᱱᱤ ᱫᱚᱭ ᱢᱮᱛᱟᱭ ᱠᱟᱱ ᱛᱟᱦᱮᱱᱟᱹᱧ, ᱯᱟᱥᱴᱚᱨ, ᱩᱱᱤ ᱡᱟᱣᱜᱮᱧ ᱢᱮᱛᱟᱭ ᱠᱟᱱᱟ, ᱟᱵᱚᱨᱮᱱ ᱜᱤᱫᱽᱨᱟᱹ ᱠᱚᱫᱚ ᱢᱚᱡᱽ ᱢᱚᱡᱽ ᱥᱠᱩᱞ ᱨᱮᱵᱚᱱ ᱯᱟᱲᱦᱟᱣ ᱦᱚᱪᱚ ᱠᱚᱣᱟ᱾ ᱪᱤᱠᱟᱛᱮ ᱦᱩᱭ ᱫᱟᱲᱮᱭᱟᱜᱼᱟ ᱯᱟᱥᱴᱚᱨ, ᱱᱮ ᱦᱚᱲ ᱴᱷᱮᱱ ᱢᱟ ᱯᱚᱭᱥᱟ ᱵᱟᱹᱱᱩᱜ᱾ ᱟᱨ ᱱᱚᱜᱼᱚᱭ ᱠᱟᱹᱴᱤᱡ ᱪᱟᱞᱟᱝ ᱯᱚᱭᱥᱟ, ᱱᱚᱜᱼᱚᱭ 1800 ᱩᱱ ᱚᱠᱛᱮ ᱨᱮ ᱛᱟᱦᱮᱸ ᱠᱟᱱᱟ, 1800 ᱯᱚᱭᱥᱟ ᱢᱮᱱᱟᱜᱼᱟ, ᱱᱚᱣᱟ ᱢᱟᱹᱦᱱᱟᱹ ᱦᱚᱸ ᱱᱤᱭᱟᱹᱛᱮ ᱢᱚᱡᱽ ᱛᱮ ᱵᱟᱞᱮ ᱯᱩᱨᱟᱹᱜ ᱠᱟᱱᱟ, ᱤᱧ ᱢᱟ ᱱᱚᱜᱼᱚᱭ ᱡᱟᱣᱜᱮ ᱫᱟᱬᱟ ᱵᱟᱲᱟᱭ ᱦᱩᱭᱩᱜ ᱠᱟᱱ ᱛᱤᱧ᱾ ᱟᱫᱚ ᱤᱧ ᱫᱚ ᱢᱤᱛᱟᱹᱧ ᱠᱟᱱ ᱛᱟᱦᱮᱱᱟ, ᱟᱢ ᱫᱚ ᱯᱟᱹᱦᱤᱞ ᱮᱛᱚᱦᱚᱵ ᱢᱟᱲᱟᱝ ᱞᱮᱢ ᱥᱮ, ᱟᱢ ᱫᱚ ᱮᱦᱚᱵ ᱞᱮᱢ, ᱜᱤᱫᱽᱨᱟᱹ ᱠᱚᱫᱚ ᱢᱚᱡᱽ ᱥᱠᱩᱞ ᱨᱮ ᱵᱷᱚᱨᱛᱤ ᱠᱚᱢ᱾ ᱟᱨ ᱚᱱᱟᱛᱮ ᱤᱧ ᱫᱚ ᱵᱮᱛᱷᱮᱞ ᱢᱤᱥᱚᱱ ᱤᱝᱞᱤᱥ ᱢᱤᱰᱤᱭᱟᱢ ᱥᱠᱩᱞ ᱨᱮ ᱢᱟᱨᱟᱝ ᱜᱤᱫᱽᱨᱟᱹᱧ ᱵᱷᱚᱨᱛᱤ ᱠᱮᱫᱮᱭᱟ᱾ ᱟᱨ ᱤᱱᱟᱹ ᱠᱟᱛᱮ ᱟᱨᱦᱚᱸ ᱨᱟᱸᱪᱤ ᱠᱚᱨᱮ ᱠᱚ ᱦᱩᱭᱮᱱ ᱛᱟᱞᱮᱭᱟ᱾ ᱟᱨ ᱟᱹᱰᱤ, ᱪᱮᱫ ᱞᱮᱠᱟᱧ ᱢᱮᱱ ᱠᱮᱭᱟ, ᱮᱠᱫᱚᱢ ᱱᱚᱝᱠᱟ ᱵᱚᱞᱮ ᱟᱴᱠᱟᱨ ᱦᱚᱪᱚ ᱢᱮᱭᱟ, ᱵᱚᱞᱮ ᱩᱱᱤᱭᱟᱜ ᱠᱟᱛᱷᱟ, ᱩᱱᱤᱭᱟᱜ ᱰᱟᱭᱨᱮᱠᱥᱚᱱ ᱵᱚᱞᱮ ᱮᱠᱫᱚᱢ ᱥᱟᱹᱨᱤᱜᱮ ᱟᱢ ᱫᱚ ᱚᱱᱟ ᱫᱚ ᱮᱠᱫᱚᱢᱮ ᱧᱮᱞ ᱟᱠᱟᱫ ᱞᱮᱠᱟ ᱵᱚᱞᱮ ᱩᱱᱤ ᱫᱚ ᱱᱚᱝᱠᱟᱭ ᱨᱚᱲᱮᱫ ᱠᱟᱱ ᱛᱟᱦᱮᱱᱟ᱾ ᱟᱢ ᱫᱚ ᱦᱟᱸᱜ ᱢᱟ ᱥᱮ ᱟᱨ ᱮᱦᱚᱵ ᱢᱮ ᱦᱟᱸᱜ, ᱟᱡ ᱛᱮᱜᱮ ᱠᱩᱞᱟᱹᱜᱼᱟ᱾ ᱟᱨ ᱱᱚᱝᱠᱟ ᱞᱮᱠᱟᱛᱮ ᱥᱟᱹᱨᱤᱜᱮ ᱩᱱᱤᱭᱟᱜ ᱰᱟᱭᱨᱮᱠᱥᱚᱱ ᱞᱮᱠᱟ ᱛᱮᱜᱮ ᱟᱹᱰᱤ ᱟᱭᱢᱟ ᱵᱷᱟᱹᱜᱤᱭᱟᱜ ᱡᱤᱱᱤᱥ ᱤᱧᱟᱹᱜ ᱜᱷᱟᱨᱚᱸᱡᱽ ᱠᱚᱨᱮ ᱥᱮ ᱢᱟᱰᱮᱨ ᱠᱚᱨᱮ ᱫᱚᱧ ᱧᱮᱞ ᱫᱟᱲᱮᱭᱟᱫᱟ᱾ ᱤᱱᱟᱹ ᱠᱟᱛᱮ ᱛᱤᱱᱨᱮ ᱥᱮᱣᱠᱟᱭ ᱞᱮ ᱮᱦᱚᱵ ᱠᱮᱫᱟ ᱚᱱᱟ ᱯᱷᱤᱞᱢ ᱴᱤᱢ ᱨᱮ, ᱫᱩᱢᱠᱟᱹᱭ ᱦᱮᱡ ᱮᱱᱟ᱾ ᱫᱩᱢᱠᱟᱹᱭ ᱦᱮᱡ ᱮᱱᱟ, ᱫᱩᱢᱠᱟᱹ ᱨᱮ ᱪᱮᱫ ᱞᱮᱠᱟ ᱥᱮᱣᱠᱟᱭ, ᱯᱟᱹᱦᱤᱞ ᱫᱚ ᱩᱱᱤ ᱵᱚᱱᱛᱩ ᱵᱟᱨᱫᱟᱱᱮ ᱛᱟᱦᱮᱸ ᱠᱟᱱᱟ ᱟᱨ ᱥᱩᱯᱟᱨᱵᱷᱟᱭᱡᱟᱨ, ᱩᱱᱤ ᱴᱷᱮᱱᱮ ᱜᱤᱛᱤᱡ ᱵᱟᱲᱟᱭ ᱠᱟᱱ ᱛᱟᱦᱮᱱᱟ᱾ ᱟᱨ ᱚᱱᱟ ᱚᱠᱛᱚ ᱨᱮ ᱪᱮᱫ ᱦᱚᱸ ᱥᱟᱫᱷᱚᱱ ᱠᱚ ᱵᱟᱝ ᱛᱟᱦᱮᱱ ᱠᱟᱱ ᱛᱟᱦᱮᱸ ᱠᱟᱱᱟ, ᱦᱟᱱᱛᱮ ᱱᱟᱛᱮ ᱪᱟᱞᱟᱜ ᱞᱟᱹᱜᱤᱫ ᱥᱟᱭᱠᱮᱞ ᱜᱮ ᱛᱟᱦᱮᱱ ᱠᱟᱱ ᱛᱟᱞᱮᱭᱟ᱾ ᱟᱫᱚ ᱛᱤᱱᱨᱮ ᱫᱩᱢᱠᱟᱹ ᱩᱱᱤ ᱥᱛᱷᱟᱭᱤ ᱨᱩᱯ ᱛᱮ ᱦᱮᱡ ᱮᱱᱟ ᱚᱸᱰᱮ ᱥᱮᱣᱠᱟᱭ ᱞᱟᱹᱜᱤᱫ, ᱛᱚᱵᱮ ᱩᱱᱤ ᱫᱚ ᱠᱮᱢᱯᱟᱥ ᱠᱨᱩᱥᱮᱰ ᱴᱤᱢ ᱨᱮᱱᱮ ᱢᱮᱛᱟᱜ ᱠᱚᱣᱟ, ᱤᱧ ᱫᱚ ᱢᱤᱫᱴᱮᱱ ᱱᱚᱝᱠᱟᱱ ᱢᱚᱡᱽ ᱴᱤᱢ ᱮᱢᱟᱣᱟᱹᱧ ᱯᱮ, ᱚᱠᱟ ᱫᱚ ᱱᱚᱣᱟ ᱫᱩᱢᱠᱟᱹ ᱪᱷᱮᱛᱨᱚ ᱨᱮ ᱯᱷᱤᱞᱢ ᱥᱳ ᱦᱩᱭᱩᱜ᱾ ᱟᱫᱚ ᱚᱱᱮ ᱡᱚᱠᱷᱮᱡ ᱫᱚ ᱦᱟᱨᱤᱱᱤ ᱥᱚᱯᱱᱚᱭ ᱛᱟᱦᱮᱸ ᱠᱟᱱᱟ ᱥᱩᱯᱟᱨᱵᱷᱟᱭᱡᱟᱨ᱾ ᱟᱫᱚ ᱤᱧ ᱜᱮ ᱧᱮᱞ ᱧᱟᱢ ᱠᱤᱫᱤᱧᱟ ᱡᱮ ᱯᱟᱥᱴᱚᱨ, ᱤᱧ ᱫᱚ ᱵᱮᱴᱠᱟ ᱦᱮᱢᱵᱨᱚᱢ, ᱚᱱᱟ ᱚᱠᱛᱚ ᱨᱮ ᱩᱱᱤᱭᱟᱜ ᱴᱤᱢᱮ ᱪᱩᱱᱟᱹᱣ ᱠᱮᱫᱟ᱾ ᱟᱨ ᱫᱩᱢᱠᱟᱹ ᱛᱮᱧ ᱦᱮᱡ ᱮᱱᱟ᱾ ᱟᱨ ᱫᱩᱢᱠᱟᱹ ᱛᱮ ᱟᱹᱞᱤᱧ ᱫᱚ ᱮᱠᱫᱚᱢ ᱟᱹᱛᱩ ᱟᱹᱛᱩ ᱚᱱᱟ ᱫᱩᱢᱠᱟᱹ ᱴᱚᱞᱟ, ᱫᱩᱢᱠᱟᱹ ᱟᱰᱮ ᱯᱟᱥᱮ ᱵᱮᱲᱦᱟᱭ ᱛᱮ ᱛᱤᱱᱟᱹᱜ ᱦᱚᱲ ᱟᱹᱛᱩ ᱠᱚ ᱢᱮᱱᱟᱜᱼᱟ, ᱚᱱᱟ ᱦᱚᱲ ᱟᱹᱛᱩ ᱨᱮ ᱤᱧ ᱫᱚ ᱯᱷᱤᱞᱢᱤᱧ ᱩᱫᱩᱜ ᱠᱮᱫᱟ᱾ ᱚᱱᱟ ᱚᱠᱛᱮ ᱤᱧ ᱨᱮᱱ ᱯᱟᱥᱴᱟᱨ ᱫᱚ ᱛᱟᱦᱞᱮ ᱞᱤᱛᱤᱯᱟᱲᱟ ᱨᱮᱱ ᱤᱱᱥᱯᱮᱠᱴᱚᱨ ᱮ ᱛᱟᱦᱮᱸ ᱠᱟᱱᱟ᱾ ᱩᱱᱤ ᱫᱚ ᱥᱟᱺᱜᱤᱧ ᱮᱱᱛᱮ ᱤᱠᱟᱹ ᱠᱟᱫᱟ ᱟᱨ ᱤᱧ ᱢᱚᱛᱚ ᱜᱤᱧ ᱛᱟᱦᱮᱸ᱾ ᱟᱹᱞᱤᱧ ᱵᱟᱱᱟ ᱦᱚᱲ ᱢᱤᱞᱟᱹᱣ ᱠᱟᱛᱮ ᱜᱮ ᱚᱱᱟ ᱠᱚᱨᱮ ᱢᱤᱢᱤᱫ ᱴᱚᱞᱟ ᱢᱚᱦᱞᱟ ᱨᱮ ᱫᱩᱢᱠᱟᱹ ᱨᱮ ᱥᱤᱱᱮᱢᱟ ᱞᱤᱧ ᱩᱫᱩᱜ ᱠᱮᱫᱟ, ᱵᱷᱟᱜᱮ ᱥᱚᱢᱵᱟᱫ ᱞᱤᱧ ᱯᱨᱚᱪᱟᱨ ᱠᱮᱫᱟ᱾ ᱱᱚᱣᱟ ᱫᱚ ᱚᱸᱰᱮ ᱠᱚ ᱢᱮᱱᱮᱫ ᱠᱟᱱᱟ, ᱱᱤᱛ ᱦᱟᱹᱵᱤᱡ ᱛᱮ ᱱᱚᱰᱮ ᱫᱚ ᱱᱩᱱᱟᱹᱜ ᱫᱤᱱ ᱠᱷᱚᱱ ᱟᱞᱮ ᱫᱚ ᱱᱚᱣᱟ ᱥᱤᱱᱮᱢᱟ ᱫᱚ ᱚᱠᱚᱭ ᱦᱚᱸ ᱵᱟᱠᱚ ᱩᱫᱩᱜ ᱟᱠᱟᱫᱟ᱾ ᱟᱨ ᱦᱚᱸᱜᱼᱚᱭ ᱟᱢᱮᱢ ᱩᱫᱩᱜ ᱮᱫᱟ, ᱩᱱᱠᱩ ᱠᱚ ᱢᱮᱱᱫᱟ, ᱥᱮ ᱚᱱᱟ ᱟᱹᱛᱩ ᱠᱚᱨᱮᱱ ᱠᱚ ᱢᱮᱱᱫᱟ, ᱱᱚᱜᱼᱚᱭ ᱞᱮ ᱧᱮᱞ ᱮᱫᱟ, ᱵᱟᱠᱷᱟᱡ ᱩᱱᱟᱹᱜ ᱦᱚᱲ ᱩᱱᱟᱹᱜ ᱫᱤᱱ ᱠᱷᱚᱱ ᱢᱮᱱᱟᱜᱼᱟ, ᱱᱚᱰᱮ ᱫᱚ ᱚᱠᱚᱭ ᱦᱚᱸ ᱵᱟᱠᱚ ᱩᱫᱩᱜ ᱫᱟᱲᱮᱭᱟᱫᱟ᱾ ᱟᱨ ᱚᱱᱟ ᱠᱟᱛᱷᱟ ᱞᱮ ᱥᱮᱣᱠᱟᱭ ᱠᱮᱫᱟ᱾ ᱟᱨ ᱚᱱᱟ ᱠᱚ ᱫᱤᱱ ᱨᱮᱜᱮ ᱚᱱᱟ ᱟᱹᱰᱤ ᱵᱤᱥᱣᱟᱹᱥ ᱥᱟᱞᱟᱜ ᱛᱮ ᱥᱮᱣᱠᱟᱭ ᱨᱮᱭᱟᱜ ᱮ ᱮᱦᱚᱵ ᱠᱮᱫᱟ᱾ ᱩᱱᱤ ᱫᱚ ᱢᱟᱲᱟᱝ ᱨᱮ ᱧᱮᱞ ᱮ ᱥᱮᱸᱫᱽᱨᱟᱭ ᱮᱦᱚᱵ ᱠᱮᱫᱟ᱾ ᱤᱧ ᱚᱱᱟ ᱠᱚᱧ ᱫᱤᱥᱟᱹᱭᱟ᱾ ᱟᱨ ᱤᱥᱦᱟᱠ ᱢᱚᱦᱟᱥᱚᱭ ᱫᱚ ᱦᱟᱱᱮ ᱡᱮᱞᱟ ᱥᱠᱩᱞ ᱥᱮᱫ ᱨᱮ ᱛᱟᱦᱮᱸ ᱠᱟᱱᱟ, ᱚᱱᱟ ᱜᱷᱟᱨᱚᱸᱡᱽ ᱞᱤᱧ ᱦᱤᱨᱤᱭᱮᱫ ᱠᱟᱱ ᱛᱟᱦᱮᱱᱟ, ᱠᱚᱭ ᱡᱚᱝᱟᱜ ᱠᱟᱱ ᱛᱟᱦᱮᱸᱫ ᱞᱤᱧ᱾ ᱟᱨ ᱤᱱᱟᱹ ᱠᱟᱛᱮ ᱩᱱᱠᱩ ᱢᱚᱥᱤ ᱛᱟᱠᱚ ᱠᱚ ᱛᱟᱦᱮᱸ ᱠᱟᱱᱟ, ᱩᱱᱠᱩ ᱫᱚ ᱚᱱᱟ ᱥᱤᱵ ᱯᱟᱦᱟᱲ ᱠᱷᱚᱱ ᱞᱟᱛᱟᱨ ᱚᱱᱟ ᱯᱚᱠᱷᱨᱟ ᱪᱩᱠ ᱥᱮᱫ ᱨᱮᱠᱚ ᱛᱟᱦᱮᱸ ᱠᱟᱱᱟ, ᱚᱱᱛᱮ ᱨᱮᱞᱤᱧ ᱪᱟᱞᱟᱜ ᱠᱟᱱ ᱛᱟᱦᱮᱸᱫ ᱠᱚᱭ ᱡᱚᱝ᱾ ᱟᱨ ᱩᱱᱤ ᱛᱩᱞᱩᱡ ᱟᱹᱰᱤ ᱟᱭᱢᱟ ᱫᱤᱱ ᱤᱧ ᱫᱚ ᱚᱱᱟ ᱯᱷᱤᱞᱢ ᱴᱤᱢ ᱨᱮ ᱛᱟᱦᱮᱸ ᱠᱟᱛᱮ ᱚᱱᱛᱮ ᱦᱚᱸᱧ ᱥᱮᱣᱠᱟᱭ ᱠᱮᱫᱟ ᱟᱨ ᱚᱱᱟ ᱠᱚᱨᱮ ᱚᱱᱠᱟ ᱞᱤᱧ ᱤᱫᱤᱭᱮᱫ ᱠᱚ ᱛᱟᱦᱮᱱᱟ᱾ ᱤᱱᱟᱹ ᱠᱟᱛᱮ ᱯᱟᱹᱦᱤᱞ ᱫᱷᱚᱢ ᱚᱠᱟᱴᱟᱜ ᱫᱚ ᱟᱵᱚ ᱤᱥᱟᱹᱭ ᱦᱚᱲ ᱤᱥᱟᱹᱭ ᱧᱩᱢᱩᱜᱚᱜ ᱫᱩᱢᱠᱟᱹ ᱫᱚ ᱟᱹᱰᱤ ᱢᱩᱥᱠᱤᱞ ᱜᱮ ᱛᱟᱦᱮᱸ ᱠᱟᱱᱟ, ᱵᱟᱠᱚ ᱧᱩᱢᱩᱜᱚᱜ ᱠᱟᱱ ᱛᱟᱦᱮᱱᱟ᱾ ᱟᱨ ᱚᱱᱟ ᱚᱠᱛᱮ ᱨᱮ ᱟᱞᱮ ᱠᱚᱫᱚᱞᱮ ᱜᱚᱴᱟ ᱠᱮᱫᱟ ᱢᱤᱫᱴᱮᱱ ᱢᱤᱴᱤᱝ ᱵᱚᱱ ᱢᱟᱨᱟᱢᱟ᱾ ᱟᱫᱚ ᱡᱚᱛᱚ ᱠᱷᱚᱱ ᱢᱟᱲᱟᱝ ᱨᱮ ᱜᱟᱱᱫᱷᱤ ᱢᱚᱭᱫᱟᱱ ᱨᱮ ᱫᱮᱵᱟ ᱠᱩᱢᱟᱨᱟᱜ ᱢᱤᱴᱤᱝ ᱦᱩᱭᱮᱱ᱾ ᱚᱱᱟ ᱵᱟᱨᱮᱛᱮ ᱟᱫᱚ ᱥᱟᱹᱡ ᱦᱤᱞᱳᱜ ᱥᱮᱛᱟᱜ ᱟᱞᱮ ᱪᱟᱞᱟᱜ ᱠᱟᱱ ᱛᱟᱦᱮᱱᱟ᱾ ᱩᱱᱤ ᱢᱮᱱᱮᱫ ᱠᱟᱱ ᱛᱟᱦᱮᱸᱫ, ᱮᱠᱫᱚᱢ ᱟᱹᱰᱤ ᱨᱮᱞᱮ ᱪᱟᱞᱟᱜᱼᱟ ᱟᱨ ᱜᱚᱴᱟ ᱵᱮᱲᱦᱟᱭ ᱛᱮ ᱚᱸᱰᱮ ᱞᱮ ᱠᱚᱭᱟ, ᱚᱱᱟ ᱴᱟᱺᱰᱤ ᱨᱮ ᱪᱟᱞᱟᱣ ᱠᱟᱛᱮ ᱡᱮᱢᱚᱱ ᱢᱚᱡᱽ ᱢᱤᱴᱤᱝ ᱦᱩᱭᱩᱜ ᱟᱨ ᱟᱭᱢᱟ ᱞᱮᱠᱟᱱᱟᱜ ᱥᱚᱭᱛᱟᱱᱟᱜ ᱫᱟᱲᱮ ᱵᱚᱱ ᱛᱚᱞᱟ᱾ ᱟᱨ ᱥᱟᱹᱨᱤᱜᱮ ᱟᱞᱮ ᱫᱚ ᱠᱮᱢᱯᱟᱥ ᱠᱨᱩᱥᱮᱰ ᱨᱮᱱ ᱚᱸᱰᱮ ᱛᱤᱱᱟᱹᱜ ᱩᱱᱠᱩ ᱥᱴᱟᱯ ᱠᱚᱠᱚ ᱛᱟᱦᱮᱸ ᱠᱟᱱᱟ, ᱥᱩᱯᱟᱨᱵᱷᱟᱭᱡᱟᱨ ᱠᱚ, ᱟᱨ ᱤᱧ, ᱤᱱᱟᱹ ᱠᱟᱛᱮ ᱟᱨ ᱟᱡ ᱟᱨ ᱢᱤᱫ ᱵᱟᱨ ᱚᱱᱠᱟ ᱠᱚ ᱛᱟᱦᱮᱸ ᱠᱟᱱᱟ, ᱚᱸᱰᱮ ᱞᱮ ᱠᱚᱭᱮᱫ ᱠᱟᱱ ᱛᱟᱦᱮᱱᱟ᱾ ᱟᱨ ᱚᱱᱟ ᱠᱚ ᱫᱤᱱ ᱨᱮ ᱥᱟᱹᱨᱤᱜᱮ ᱟᱹᱰᱤ ᱥᱚᱯᱷᱚᱞᱛᱟ ᱯᱩᱨᱱ, ᱟᱹᱰᱤ ᱢᱚᱡᱽ ᱢᱤᱴᱤᱝ ᱦᱩᱭᱱᱟ᱾ ᱟᱨ ᱪᱮᱫ ᱦᱚᱸ ᱯᱚᱭᱥᱟ ᱴᱟᱠᱟ ᱫᱚ ᱵᱟᱹᱱᱩᱜᱼᱟ, ᱢᱮᱱᱮᱫ ᱠᱟᱱᱟ ᱪᱮᱫ ᱯᱚᱭᱥᱟ, ᱢᱤᱫ ᱯᱚᱭᱥᱟ ᱦᱚᱸ ᱵᱟᱝ ᱛᱟᱦᱮᱸ ᱠᱟᱱᱟ᱾ ᱪᱮᱫ ᱵᱤᱥᱣᱟᱹᱥ ᱛᱮ ᱵᱚᱞᱮ ᱚᱱᱟ ᱠᱚ ᱫᱤᱱ ᱥᱟᱹᱨᱤ ᱜᱮᱞᱮ ᱮᱦᱚᱵ ᱠᱮᱫᱟ᱾ ᱟᱨ ᱚᱱᱟ ᱢᱤᱴᱤᱝ ᱟᱹᱰᱤ ᱥᱚᱯᱷᱚᱞᱛᱟᱯᱩᱨᱱ ᱦᱩᱭᱱᱟ᱾ ᱟᱨ ᱡᱚᱛᱚᱣᱟᱜ ᱫᱚ ᱯᱩᱨᱟᱹᱣᱱᱟ, ᱵᱤᱪᱠᱚᱢ ᱵᱟᱹᱲᱛᱤᱭᱮᱱᱟ ᱚᱱᱟ ᱛᱤᱱᱟᱹᱜ ᱠᱷᱚᱨᱪᱟ ᱠᱷᱚᱱ, ᱚᱱᱟ ᱠᱷᱚᱱ ᱤᱭᱟᱹ᱾ ᱚᱱᱟ ᱠᱚᱧ ᱫᱤᱥᱟᱹᱭᱟ ᱥᱟᱹᱨᱤᱜᱮ᱾ ᱚᱱᱟ ᱚᱠᱛᱮ ᱨᱮ ᱥᱮᱣᱠᱟᱭ ᱟᱨ ᱫᱚ ᱞᱟᱦᱟ ᱤᱫᱤᱭᱮᱱᱟ, ᱟᱨ ᱚᱸᱰᱮ ᱠᱚ ᱵᱤᱥᱣᱟᱹᱥ ᱠᱚᱦᱚᱸ ᱠᱚ ᱧᱟᱢ ᱤᱫᱤᱭᱮᱱᱟ᱾ ᱟᱨ ᱱᱚᱝᱠᱟ ᱞᱮᱠᱟᱛᱮ ᱚᱱᱟ ᱴᱚᱴᱷᱟ ᱨᱮ ᱥᱮ ᱫᱩᱢᱠᱟᱹ ᱨᱮᱭᱟᱜ ᱥᱮᱣᱠᱟᱭ ᱟᱹᱰᱤ ᱫᱤᱱ ᱦᱟᱹᱵᱤᱡ ᱤᱧ ᱫᱚ ᱩᱱᱤ ᱛᱩᱞᱩᱡ ᱤᱧ ᱛᱟᱦᱮᱸ ᱠᱟᱱᱟ᱾ ᱟᱨ ᱤᱥᱚᱨ ᱵᱟᱵᱟᱧ ᱥᱟᱨᱦᱟᱣ ᱫᱮ ᱠᱟᱱᱟ, ᱚᱱᱠᱟᱱ ᱜᱩᱛᱤ ᱟᱵᱚ ᱛᱟᱞᱟᱨᱮ ᱵᱟᱹᱱᱩᱭᱟ, ᱚᱠᱚᱭ ᱫᱚ ᱩᱱᱤᱭᱟᱜ ᱞᱤᱰᱟᱨᱥᱤᱯ ᱨᱮᱭᱟᱜ ᱨᱮ ᱛᱟᱦᱮᱸ ᱠᱟᱱ᱾ ᱱᱚᱝᱠᱟᱛᱮ ᱩᱱ ᱚᱠᱛᱮ ᱨᱮ ᱛᱟᱦᱮᱸ ᱠᱟᱱ ᱛᱟᱞᱮ ᱞᱮᱠᱟ ᱞᱟᱹᱭ ᱠᱮᱫᱟ ᱥᱤᱱᱤᱭᱟᱨ ᱯᱟᱥᱴᱚᱨ ᱠᱤ ᱩᱱ ᱡᱚᱠᱷᱮᱡ ᱫᱤᱥᱚᱢ ᱫᱚ ᱛᱟᱦᱮᱸ ᱠᱟᱱᱟ ᱥᱟᱹᱫᱷᱤᱱ ᱥᱚᱱᱚᱛ ᱥᱟᱱᱛᱷᱟᱞ ᱯᱟᱨᱜᱟᱱᱟ, ᱚᱱᱟ ᱞᱮ ᱠᱚᱭ ᱠᱮᱫ᱾ ᱟᱨ ᱢᱤᱫᱴᱮᱱ ᱠᱟᱛᱷᱟ ᱛᱟᱦᱮᱸ ᱠᱟᱱᱟ, ᱦᱚᱲ ᱦᱚᱯᱚᱱ ᱤᱥᱚᱨᱟᱜ ᱩᱨᱤᱱ ᱟᱨ ᱢᱩᱴᱷᱟᱹᱱ ᱨᱮᱵᱚᱱ ᱟᱹᱜᱩ, ᱱᱚᱣᱟ ᱩᱱᱤ ᱴᱷᱮᱱ ᱛᱟᱦᱮᱸ ᱠᱟᱱᱟ᱾ ᱩᱱᱤ ᱫᱚ ᱦᱚᱯᱚᱱ ᱞᱟᱹᱜᱤᱫ ᱜᱮ ᱵᱟᱹᱲᱛᱤ, ᱦᱚᱲ ᱦᱚᱯᱚᱱ ᱟᱹᱰᱤ ᱠᱩᱞᱤᱭᱮᱫᱤᱧ ᱠᱟᱱ ᱛᱟᱦᱮᱱᱟ, ᱦᱚᱲ ᱚᱱᱟ ᱠᱟᱛᱷᱟ ᱠᱚ ᱨᱚᱲ ᱠᱚ ᱪᱮᱫ ᱮ ᱠᱟᱱ, ᱪᱮᱫ ᱠᱚ ᱢᱮᱛᱟᱜ ᱠᱟᱱᱟ, ᱱᱚᱣᱟ ᱢᱟᱱᱮ ᱫᱚ ᱪᱮᱫ ᱦᱩᱭᱩᱜ ᱠᱟᱱᱟ, ᱱᱚᱣᱟ ᱨᱮᱭᱟᱜ ᱪᱮᱫ ᱠᱚ, ᱚᱱᱟ ᱚᱱᱠᱟ ᱵᱟᱨᱮᱛᱮ ᱩᱱᱤ ᱫᱚᱭ ᱪᱮᱫ ᱠᱟᱱ ᱛᱟᱦᱮᱸᱱᱟ᱾ ᱯᱟᱹᱦᱤᱞ ᱫᱚ ᱩᱱᱟᱹᱜ ᱦᱚᱲ ᱛᱮᱫᱚ ᱵᱟᱭ ᱨᱚᱲ ᱫᱟᱲᱮᱭᱟᱜ ᱠᱟᱱ ᱛᱟᱦᱮᱸᱫ, ᱵᱟᱭ ᱯᱨᱚᱪᱟᱨᱮᱫ ᱫᱟᱲᱮᱭᱟᱜ ᱠᱟᱱ ᱛᱟᱦᱮᱱᱟ᱾ ᱢᱮᱱᱠᱷᱟᱱ ᱵᱟᱹᱭ ᱵᱟᱹᱭ ᱛᱮ ᱩᱱᱤ ᱫᱚ ᱦᱚᱲ ᱦᱚᱯᱚᱱᱟᱜ ᱨᱚᱲ ᱯᱨᱚᱪᱟᱨ ᱠᱚ ᱡᱚᱛᱚ ᱫᱚᱭ ᱪᱮᱫ ᱠᱮᱫᱟ᱾ ᱟᱨ ᱩᱱᱤᱭᱟᱜ ᱢᱤᱫᱴᱮᱱ ᱜᱮ ᱫᱚᱨᱥᱚᱱ ᱛᱟᱦᱮᱸ ᱠᱟᱱᱟ᱾ ᱟᱨ ᱚᱱᱟ ᱥᱮᱣᱠᱟᱭ ᱵᱟᱨᱮ ᱛᱮᱦᱚᱸᱭ ᱢᱮᱱᱮᱫ ᱠᱟᱱ ᱛᱟᱦᱮᱱᱟ, ᱪᱮᱛᱟ ᱡᱩᱫᱤ ᱯᱚᱭᱥᱟ ᱴᱟᱠᱟ ᱵᱚᱱᱫ ᱮᱱ ᱛᱟᱵᱚᱱᱟ, ᱟᱫᱚ ᱪᱮᱫ ᱵᱚᱱ ᱪᱤᱠᱟᱹᱭᱟ? ᱪᱮᱫ ᱞᱮᱠᱟ ᱵᱚᱱ ᱥᱮᱣᱠᱟᱭ ᱠᱮᱭᱟ? ᱟᱫᱚ ᱟᱵᱚ ᱢᱟ ᱡᱚᱛᱚ ᱦᱚᱲ ᱡᱟᱭᱜᱟ ᱡᱚᱢᱤ ᱠᱚ ᱢᱮᱱᱟᱜ ᱛᱟᱵᱚᱱ, ᱠᱷᱮᱛᱤᱭᱟᱵᱚᱱ, ᱠᱟᱹᱢᱤᱭᱟᱵᱚᱱ, ᱠᱷᱟᱴᱟᱜ ᱟᱵᱚᱱ, ᱢᱮᱱᱠᱷᱟᱱ ᱮᱱᱦᱚᱸ ᱤᱥᱚᱨᱟᱜ ᱵᱚᱱ ᱠᱟᱹᱢᱤᱭᱟ᱾ ᱦᱟᱞᱮᱞᱩᱭᱟ᱾ ᱱᱚᱣᱟ ᱠᱚ ᱩᱱᱤ ᱫᱚᱭ ᱢᱮᱱᱮᱫ ᱠᱟᱱ ᱛᱟᱦᱮᱸᱫ, ᱠᱟᱹᱢᱤᱭᱟᱵᱚᱱ ᱟᱨ ᱠᱟᱹᱢᱤ ᱠᱟᱛᱮ ᱟᱵᱚ ᱫᱚ ᱪᱟᱦᱮ ᱫᱚ ᱪᱮᱛᱟᱱ ᱨᱮᱱ ᱠᱚ ᱧᱮᱞ ᱵᱚᱱ ᱟᱨ ᱵᱟᱵᱚᱱ ᱧᱮᱞ, ᱮᱠᱮᱱ ᱤᱥᱚᱨ ᱥᱮᱫ ᱵᱚᱱ ᱵᱮᱸᱜᱮᱫᱟ ᱟᱨ ᱤᱥᱚᱨ ᱫᱚ ᱟᱵᱚᱭ ᱜᱚᱲᱚ ᱵᱚᱱᱟ, ᱱᱚᱣᱟ ᱯᱟᱹᱛᱭᱟᱹᱣ ᱟᱵᱚ ᱫᱚᱵᱚᱱ ᱫᱚᱦᱚᱭᱟ᱾ ᱟᱨ ᱥᱟᱹᱨᱤᱜᱮ ᱩᱱᱤᱭᱟᱜ ᱰᱟᱭᱨᱮᱠᱥᱚᱱ ᱞᱮᱠᱟ ᱛᱮᱜᱮ ᱡᱚᱛᱚᱣᱟᱜ ᱥᱮᱣᱠᱟᱭ ᱫᱚ ᱮᱠᱮᱱ ᱤᱥᱚᱨ ᱨᱮ ᱵᱷᱚᱨᱥᱟ᱾ ᱡᱟᱦᱟᱱᱟᱜ ᱡᱮ ᱱᱚᱰᱮ ᱫᱚ ᱥᱟᱯᱳᱨᱴ ᱧᱟᱢᱚᱜ ᱠᱟᱱᱟ ᱟᱹᱰᱤ ᱰᱷᱮᱨ, ᱚᱱᱟ ᱨᱮᱭᱟᱜ ᱵᱟᱨᱮ ᱛᱮᱫᱚ ᱵᱟᱝ, ᱵᱤᱪᱠᱚᱢ ᱤᱥᱚᱨᱟᱜ ᱵᱷᱚᱨᱥᱟ ᱛᱮ᱾ ᱟᱨ ᱩᱱᱤᱭᱟᱜ ᱥᱟᱹᱨᱤᱜᱮ ᱡᱤᱭᱚᱱᱤᱧ ᱧᱮᱞ ᱠᱮᱫᱟ ᱵᱚᱞᱮ ᱟᱹᱰᱤ ᱱᱟᱪᱟᱨ ᱠᱷᱚᱱ ᱱᱟᱪᱟᱨ ᱫᱚᱥᱟ ᱨᱮᱦᱚᱸ ᱩᱱᱤ ᱫᱚᱭ ᱛᱟᱦᱮᱸ ᱫᱟᱲᱮᱭᱟᱜ ᱠᱟᱱ ᱛᱟᱦᱮᱱᱟ᱾ ᱱᱚᱣᱟ ᱫᱚ ᱵᱟᱝ ᱠᱟᱱᱟ ᱩᱱᱤ ᱫᱚ ᱟᱹᱰᱤ ᱞᱟᱹᱴᱩ ᱦᱚᱲ ᱠᱟᱱᱟ, ᱟᱨ ᱩᱱᱤ ᱫᱚ ᱡᱚᱛᱚ ᱦᱚᱲ ᱛᱩᱞᱩᱡ ᱢᱤᱞᱟᱹᱜ ᱠᱟᱱ ᱛᱟᱦᱮᱸᱫ᱾ ᱮᱠᱫᱚᱢ ᱰᱤᱦᱟᱹᱛ ᱨᱮ ᱨᱮᱸᱜᱮᱡ ᱠᱷᱚᱱ ᱨᱮᱸᱜᱮᱡ ᱦᱚᱲ ᱴᱷᱮᱱ, ᱱᱟᱪᱟᱨ ᱠᱷᱚᱱ ᱱᱟᱪᱟᱨ ᱦᱚᱲ ᱴᱷᱮᱱ, ᱠᱟᱹᱴᱤᱡ ᱠᱷᱚᱡ ᱠᱟᱹᱴᱤᱡ ᱦᱚᱲ ᱛᱮ ᱥᱚᱢᱟᱱ ᱨᱩᱯ ᱛᱮ ᱩᱱᱤ ᱫᱚᱭ ᱜᱟᱞᱢᱟᱨᱟᱣ ᱠᱟᱱ ᱛᱟᱦᱮᱸᱫ᱾ ᱱᱚᱣᱟ ᱫᱚ ᱵᱟᱝ ᱠᱟᱱᱟ ᱱᱩᱭ ᱫᱚᱭ ᱟᱹᱰᱤ ᱞᱟᱹᱴᱩᱭ ᱦᱚᱲᱮ ᱵᱟᱝ ᱠᱟᱱᱟ, ᱱᱩᱭ ᱫᱚᱭ ᱰᱤᱦᱟᱹᱛᱤ ᱦᱚᱲ ᱠᱟᱱᱟ, ᱱᱩᱭ ᱛᱩᱞᱩᱡ ᱵᱟᱹᱧ ᱜᱟᱞᱢᱟᱨᱟᱣᱟ, ᱵᱤᱥᱣᱟᱹᱥᱤ ᱠᱚ ᱛᱩᱞᱩᱡ ᱦᱚᱸ ᱯᱚᱠᱷᱯᱟᱛ ᱵᱟᱝ ᱛᱟᱦᱮᱸ ᱠᱟᱱ ᱛᱟᱭᱟ, ᱥᱮ ᱥᱮᱵᱚᱠ ᱠᱚ ᱛᱩᱞᱩᱡ ᱦᱚᱸ ᱯᱚᱠᱷᱯᱟᱛ ᱵᱟᱝ ᱛᱟᱦᱮᱸ ᱠᱟᱱ ᱛᱟᱭᱟ᱾ ᱟᱹᱰᱤ ᱩᱛᱟᱹᱨ ᱥᱮᱵᱚᱠ ᱱᱚᱝᱠᱟ ᱧᱮᱞ ᱟᱠᱟᱫ ᱠᱚᱣᱟ ᱡᱮ ᱟᱢ ᱫᱚ ᱞᱟᱹᱴᱩ ᱯᱟᱥᱴᱚᱨ ᱛᱮ ᱧᱟᱯᱟᱢᱚᱜ ᱞᱟᱹᱜᱤᱫ ᱫᱚ ᱥᱚᱢᱚᱭ ᱩᱰᱩᱠ ᱦᱩᱭᱩᱜ ᱛᱟᱢᱟ, ᱦᱟᱱᱟ ᱱᱟᱣᱟ ᱪᱮᱫ ᱠᱚᱪᱚ᱾ ᱩᱱᱤ ᱴᱷᱮᱱ ᱫᱚ ᱡᱟᱣᱜᱤᱧ ᱪᱟᱞᱟᱜ ᱠᱟᱱ ᱛᱟᱦᱮᱸᱱᱟ, ᱩᱱᱤ ᱫᱚ ᱰᱟᱭᱨᱮᱠᱴ ᱩᱱᱤᱭᱟᱜ ᱚᱲᱟᱜ ᱛᱮ ᱪᱟᱞᱟᱜ ᱢᱮ ᱟᱨ ᱩᱱᱤ ᱟᱢ ᱛᱩᱞᱩᱡ ᱮ ᱧᱟᱯᱟᱢ ᱠᱟᱱ ᱛᱟᱦᱮᱸᱱᱟ᱾ ᱟᱨ ᱩᱱᱤ ᱫᱚ ᱡᱟᱦᱟᱸ ᱨᱮᱜᱮ ᱧᱟᱯᱟᱢ, ᱢᱤᱫᱴᱮᱱ ᱜᱮ ᱩᱱᱤᱭᱟᱜ ᱠᱟᱛᱷᱟ ᱫᱚ ᱛᱟᱦᱮᱸ ᱠᱟᱱ ᱛᱟᱭᱟ, ᱟᱢ ᱚᱠᱟ ᱞᱮᱠᱟᱛᱮᱢ ᱰᱮᱵᱷᱞᱚᱯᱟ, ᱩᱱᱤ ᱫᱚ ᱚᱱᱟ ᱵᱟᱨᱮ ᱛᱮᱜᱮ ᱩᱱᱤ ᱫᱚᱭ ᱜᱟᱞᱢᱟᱨᱟᱜ ᱠᱟᱱ ᱛᱟᱦᱮᱸᱱᱟ᱾ ᱟᱨ ᱱᱚᱣᱟ ᱠᱚ ᱫᱤᱱ ᱥᱟᱹᱨᱤᱜᱮ ᱛᱤᱱᱨᱮ ᱩᱱᱤ ᱫᱚ ᱤᱥᱚᱨ ᱵᱟᱭ ᱥᱟᱨᱦᱟᱣ ᱫᱮ ᱠᱟᱱᱟ, ᱢᱩᱪᱟᱹᱫ ᱫᱷᱚᱢ ᱫᱚ ᱤᱧ ᱴᱷᱮᱱ ᱮ ᱯᱮᱲᱟᱭᱮᱱᱟ᱾ ᱫᱤᱥᱟᱹᱭᱫᱟᱹᱧ, ᱛᱤᱨᱮ ᱩᱱᱤ ᱫᱚ ᱱᱮᱯᱟᱞ ᱠᱷᱚᱱ ᱦᱮᱡ ᱮᱱᱟ, ᱱᱚᱝᱠᱟᱛᱮ ᱤᱧ ᱫᱚ ᱱᱟᱣᱟ ᱰᱮᱨᱟᱧ ᱧᱟᱢ ᱠᱟᱫ ᱛᱟᱦᱮᱱᱟ᱾ ᱟᱨ ᱮ ᱢᱮᱛᱟᱫᱤᱧᱟ, "ᱯᱟᱥᱴᱚᱨ, ᱟᱢ ᱥᱮᱫ ᱞᱮᱠᱟᱛᱤᱧ ᱪᱟᱞᱟᱜᱼᱟ ᱟᱨ ᱟᱢᱟᱜ ᱰᱮᱨᱟ ᱠᱚᱧ ᱧᱮᱞ ᱛᱟᱢᱟ᱾" ᱟᱨ ᱟᱹᱰᱤ ᱢᱚᱸᱡᱽ ᱛᱮ ᱦᱮᱡ ᱮᱱᱟ, ᱟᱹᱰᱤ ᱢᱚᱸᱡᱽ ᱛᱮᱧ ᱯᱮᱲᱟ ᱠᱮᱫᱮᱭᱟ, ᱢᱚᱸᱡᱽ ᱛᱮᱞᱮ ᱦᱮᱞ ᱢᱮᱞ ᱮᱱᱟ᱾ ᱟᱨᱚ ᱞᱟᱹᱭᱟᱹᱧ ᱠᱟᱱ ᱜᱮᱭᱟ, "ᱯᱟᱥᱴᱚᱨ, ᱟᱹᱰᱤ ᱢᱚᱸᱡᱽ ᱫᱚ ᱵᱟᱹᱧ ᱟᱹᱭᱠᱟᱹᱣ ᱮᱫᱟ, ᱤᱧ ᱫᱚ ᱦᱚᱲᱢᱚ ᱛᱤᱧ ᱟᱹᱰᱤ ᱢᱚᱸᱡᱽ ᱫᱚᱥᱟ ᱫᱚ ᱵᱟᱹᱱᱩᱜ ᱛᱤᱧᱟᱹ᱾" ᱟᱨ ᱱᱚᱰᱮ ᱜᱮ ᱛᱤᱱᱨᱮ ᱠᱚᱭ ᱡᱚᱝᱟᱜ ᱠᱟᱱ ᱛᱟᱦᱮᱱᱟ, ᱟᱨ ᱠᱚᱭ ᱡᱚᱝᱟᱜ ᱜᱷᱟᱹᱲᱤᱡ ᱜᱮ ᱦᱟᱯᱥᱟᱜ ᱠᱟᱱ ᱛᱟᱦᱮᱱᱟ, ᱵᱚᱞᱮ ᱥᱟᱦᱮᱸᱫ ᱨᱮᱭᱟᱜ ᱯᱨᱚᱵᱞᱮᱢ᱾ ᱛᱤᱱᱨᱮ ᱩᱱᱤ ᱦᱟᱱᱦᱟᱨᱤᱧ ᱠᱚᱭ ᱡᱚᱝᱟᱭ ᱠᱟᱱ ᱛᱟᱦᱮᱱᱟ, ᱩᱱᱤ ᱴᱷᱮᱡ ᱞᱮ ᱠᱚᱭᱮᱫ ᱠᱟᱱ ᱛᱟᱦᱮᱱᱟ, ᱟᱫᱚ ᱮᱠᱟᱞᱮ ᱦᱟᱯᱥᱟᱜ ᱠᱟᱱᱟ᱾ ᱟᱫᱚ ᱱᱚᱝᱠᱟ ᱫᱚ ᱪᱤᱠᱟᱛᱮ ᱮᱠᱫᱚᱢ ᱥᱟᱦᱮᱸᱫ ᱨᱮ ᱟᱹᱰᱤ ᱛᱟᱠᱞᱤᱯ ᱤᱧ ᱟᱹᱭᱠᱟᱹᱣ ᱮᱫᱟ᱾ ᱟᱨ ᱤᱱᱠᱟ ᱛᱮᱜᱮ ᱚᱱᱮ ᱤᱧ ᱠᱚᱭᱚᱜ ᱜᱚᱫ ᱠᱟᱫᱮᱭᱟ, ᱜᱟᱹᱰᱤ ᱨᱮᱧ ᱫᱮᱡ ᱜᱚᱫ ᱠᱟᱫᱮᱭᱟ ᱟᱨ ᱪᱟᱞᱟᱣᱱᱟ᱾ ᱟᱨ ᱤᱱᱟᱹ ᱠᱟᱛᱮᱧ ᱵᱟᱰᱟᱭᱮᱫᱟ ᱡᱮ ᱩᱱᱤ ᱫᱚᱭ ᱛᱷᱚᱲᱟ ᱜᱟᱱᱮ ᱟᱨᱦᱚᱸᱭ ᱢᱩᱥᱠᱤᱞ ᱮᱱᱟ, ᱟᱨᱦᱚᱸᱧ ᱦᱤᱨᱤ ᱵᱟᱲᱟ ᱠᱮᱫᱮᱭᱟ, ᱦᱟᱥᱯᱟᱛᱟᱞ ᱤᱫᱤ ᱵᱟᱲᱟ ᱠᱮᱫᱮᱭᱟᱹᱧ᱾ ᱟᱨ ᱢᱮᱱᱫᱟ, "ᱛᱤᱦᱤᱧ ᱫᱚ ᱥᱟᱹᱨᱤᱜᱮ ᱟᱯᱮ ᱯᱮ ᱦᱮᱡ ᱮᱱ ᱛᱮ ᱤᱧ ᱫᱚ ᱢᱚᱸᱡᱽ ᱧᱚᱜ ᱤᱧ ᱟᱹᱭᱠᱟᱹᱣ ᱠᱮᱫᱟ᱾" ᱟᱨ ᱱᱤᱛᱚᱜ ᱚᱲᱟᱜ ᱦᱚᱲ ᱦᱮᱡ ᱮᱱ ᱛᱟᱭᱟ᱾ ᱟᱨ ᱚᱱᱠᱟ ᱞᱮᱠᱟᱛᱮ ᱩᱱᱤᱭᱟᱜ ᱡᱤᱭᱚᱱ ᱨᱮᱭᱟᱜ ᱥᱚᱯᱷᱚᱨ ᱵᱟᱨᱮᱛᱮ ᱤᱧ ᱫᱚ ᱠᱷᱟᱴᱚ ᱛᱮᱧ ᱞᱟᱹᱭ ᱠᱮᱫᱟ᱾ ᱩᱱᱤ ᱛᱩᱞᱩᱡ ᱟᱹᱰᱤ, ᱪᱮᱫ ᱞᱮᱠᱟᱧ ᱢᱮᱱᱟ, ᱵᱚᱞᱮ ᱫᱩᱢᱠᱟᱹ ᱨᱮᱭᱟᱜ ᱥᱮᱣᱠᱟᱭ ᱨᱮᱦᱚᱸ ᱟᱹᱰᱤ ᱟᱸᱴᱤᱧ ᱩᱱᱤ ᱛᱩᱞᱩᱡ ᱤᱧ ᱛᱟᱦᱮᱸ ᱠᱟᱱᱟ᱾ ᱟᱨ ᱟᱞᱮ ᱠᱚ ᱴᱷᱮᱱ ᱦᱚᱸ ᱟᱹᱰᱤ ᱟᱸᱴᱮ ᱦᱤᱨᱤ ᱞᱮᱫ ᱞᱮᱭᱟ᱾ ᱟᱨ ᱩᱱᱤ ᱴᱷᱮᱱ ᱡᱟᱦᱟᱱᱟᱜ ᱚᱱᱠᱟᱱᱟᱜ ᱵᱚᱲᱚᱯᱯᱚᱱ ᱨᱮᱭᱟᱜ ᱡᱟᱦᱟᱱᱟᱜ ᱠᱟᱛᱷᱟ ᱜᱮ ᱵᱟᱝ ᱛᱟᱦᱮᱸ ᱠᱟᱱᱟ᱾ ᱢᱟᱛᱨᱚ ᱩᱱᱤ ᱫᱚ ᱫᱚᱨᱥᱚᱱ ᱛᱟᱦᱮᱸ ᱠᱟᱱ ᱛᱟᱭᱟ ᱦᱚᱲ ᱦᱚᱯᱚᱱ ᱠᱚ ᱤᱥᱚᱨᱟᱜ ᱩᱨᱜᱟᱹᱱ ᱟᱨ ᱢᱩᱴᱷᱟᱹᱱ ᱨᱮ ᱟᱹᱜᱩ ᱨᱩᱣᱟᱹᱲ ᱠᱚ᱾ ᱥᱟᱹᱫᱷᱤᱱ ᱥᱚᱱᱚᱛ ᱥᱟᱱᱛᱟᱲ ᱯᱟᱨᱜᱟᱱᱟ, ᱚᱠᱟ ᱫᱚ ᱱᱤᱛᱚᱜ ᱥᱟᱹᱫᱷᱤᱱ ᱥᱚᱱᱚᱛ ᱥᱟᱱᱛᱟᱲ ᱥᱚᱢᱟᱡᱽ ᱵᱚᱱ ᱧᱮᱞᱮᱫ ᱠᱟᱱ, ᱱᱚᱣᱟ ᱫᱚᱨᱥᱚᱱ ᱩᱱᱤᱭᱟᱜ ᱜᱮ᱾ ᱫᱮᱞᱟ ᱟᱵᱚ ᱥᱟᱱᱟᱢ ᱠᱚᱵᱚᱱ ᱯᱩᱨᱟᱹᱣᱟ᱾ ᱱᱚᱣᱟ ᱢᱮᱱ ᱠᱟᱛᱮ ᱟᱵᱚ ᱢᱤᱫᱴᱮᱱ ᱜᱮ ᱫᱚᱨᱥᱚᱱ, ᱡᱮ ᱩᱱᱤ ᱛᱩᱞᱩᱡ ᱫᱚ ᱱᱤᱛ ᱵᱚᱱ ᱱᱚᱣᱟ ᱛᱮᱜᱮ ᱵᱚᱱ ᱥᱚᱦᱵᱷᱟᱜᱮ ᱫᱟᱲᱮᱭᱟᱜᱼᱟ ᱡᱮ ᱩᱱᱤ ᱚᱠᱟᱴᱟᱜ ᱮ ᱢᱮᱱ ᱦᱚᱴᱚ ᱟᱠᱟᱫ ᱚᱱᱟ ᱠᱟᱹᱢᱤ ᱠᱚ ᱥᱮ ᱩᱱᱤᱭᱟᱜ ᱠᱟᱛᱷᱟ ᱵᱚᱱ ᱯᱩᱨᱟᱹᱣ, ᱱᱚᱣᱟ ᱚᱱᱟ ᱛᱮᱜᱮ ᱯᱟᱥᱮᱡ ᱩᱱᱤ ᱫᱚ ᱧᱟᱢᱟ᱾ ᱟᱢᱮᱱ᱾ ᱡᱚᱛᱚ ᱠᱚ ᱡᱚᱭ ᱢᱟᱹᱥᱤ᱾ ᱤᱧ ᱥᱮᱫ ᱠᱷᱚᱱ ᱱᱚᱣᱟ ᱦᱩᱰᱤᱧ ᱠᱟᱛᱷᱟ ᱛᱮ᱾ ᱟᱢᱮᱱ᱾ ᱟᱢᱮᱱ᱾ ᱡᱚᱭ ᱢᱟᱹᱥᱤ ᱠᱤ᱾ ᱦᱟᱞᱮᱞᱩᱭᱟ᱾ ᱢᱟᱥᱴᱟᱨ ᱵᱮᱴᱠᱟ, ᱟᱹᱰᱤ ᱢᱚᱡᱽ ᱠᱟᱛᱷᱟ ᱠᱚᱢ ᱞᱟᱹᱭᱟᱫ ᱵᱚᱱᱟ᱾ ᱥᱟᱹᱨᱤᱜᱮ ᱩᱱᱤ ᱫᱚ ᱡᱚᱛᱚ ᱠᱚ ᱦᱚᱲ ᱥᱟᱶᱛᱮ ᱟᱹᱰᱤ ᱠᱷᱟᱥ ᱟᱱᱫᱟᱡᱽ ᱛᱮ ᱧᱟᱯᱟᱢ ᱠᱟᱱ ᱛᱟᱦᱮᱸ ᱠᱟᱱᱟ ᱟᱨ ᱚᱠᱚᱭ ᱦᱚᱸ ᱵᱟᱭ ᱟᱴᱠᱟᱨ ᱦᱚᱪᱚᱭᱮᱫ ᱵᱚᱱ ᱛᱟᱦᱮᱸ ᱠᱟᱱᱟ ᱡᱮ ᱩᱱᱤ ᱫᱚ ᱞᱟᱹᱴᱩ ᱠᱟᱹᱴᱤᱡ ᱥᱮ ᱵᱮᱜᱚᱨ ᱚᱞᱚᱜ ᱯᱟᱲᱦᱟᱜ ᱦᱚᱲ ᱥᱮ ᱡᱟᱦᱟᱸ ᱞᱮᱠᱟᱱ ᱮᱴᱟᱜ ᱦᱚᱲ ᱠᱟᱱᱟ ᱠᱚ ᱢᱮᱱᱛᱮ᱾ ᱢᱮᱱᱠᱷᱟᱱ ᱟᱴᱠᱟᱨᱚᱜ ᱠᱟᱱ ᱛᱟᱦᱮᱸ ᱠᱟᱱᱟ ᱡᱮ ᱚᱠᱚᱭ ᱧᱟᱯᱟᱢ ᱠᱟᱱᱟ ᱩᱱᱤ ᱫᱚ ᱟᱹᱰᱤ ᱠᱷᱟᱥ ᱠᱟᱱᱟᱭ ᱩᱱᱤ ᱞᱟᱹᱜᱤᱫ ᱫᱚ᱾ ᱟᱨ ᱚᱱᱟᱛᱮ ᱡᱟᱦᱟᱸᱭ ᱜᱮ ᱛᱟᱦᱮᱱ ᱠᱟᱱ ᱛᱟᱦᱮᱸᱫ, ᱥᱟᱹᱨᱤᱜᱮ ᱟᱹᱰᱤ ᱠᱷᱟᱥ ᱥᱟᱞᱟᱜ ᱮ ᱧᱟᱯᱟᱢ ᱠᱟᱱ ᱛᱟᱦᱮᱸ ᱠᱟᱱᱟ᱾ ᱤᱧᱟᱹᱜ ᱚᱱᱩᱵᱷᱚᱵ ᱦᱚᱸ ᱚᱱᱠᱟ ᱜᱮ ᱛᱟᱦᱮᱸ ᱠᱟᱱᱟ᱾ ᱟᱨ ᱥᱮᱣᱠᱟᱭ ᱨᱮ ᱟᱹᱰᱤ ᱢᱚᱱᱮ ᱛᱟᱦᱮᱸ ᱠᱟᱱ ᱛᱟᱭᱟ᱾ ᱤᱧ ᱫᱤᱥᱟᱹᱭᱟ, ᱛᱤᱱᱨᱮ ᱨᱟᱸᱪᱤ ᱨᱮ ᱩᱱᱤ ᱥᱟᱶᱛᱮ ᱧᱟᱯᱟᱢ ᱞᱮᱱᱟ, ᱮᱡᱤ ᱪᱟᱨᱪ ᱛᱤᱱᱨᱮ ᱜᱤᱨᱡᱟᱹ ᱢᱩᱪᱟᱹᱫ ᱮᱱᱟ, ᱢᱩᱪᱟᱹᱫ ᱛᱟᱭᱚᱢ ᱞᱟᱦᱟ ᱫᱚ ᱟᱴᱟ ᱴᱚᱞᱤ ᱞᱟᱛᱟᱨ ᱪᱟᱨᱪ ᱤᱭᱟᱹ ᱦᱩᱭᱩᱜ ᱠᱟᱱ ᱛᱟᱦᱮᱱᱟ, ᱟᱨᱟᱫᱷᱱᱟ ᱦᱩᱭᱩᱜ ᱠᱟᱱ ᱛᱟᱦᱮᱸ ᱠᱟᱱᱟ᱾ ᱚᱸᱰᱮ ᱛᱤᱱᱨᱮ ᱥᱮᱱᱴ ᱡᱳᱥᱮᱯᱷ ᱠᱚᱞᱮᱡᱽ ᱠᱷᱚᱱ ᱚᱸᱰᱮ ᱤᱧ ᱫᱚ ᱟᱨᱟᱫᱷᱱᱟ ᱞᱟᱹᱜᱤᱫ ᱤᱧ ᱪᱟᱞᱟᱜ ᱠᱟᱱ ᱛᱟᱦᱮᱸ ᱠᱟᱱᱟ᱾ ᱢᱤᱫ ᱫᱤᱱ ᱫᱚ ᱩᱱᱤ ᱥᱟᱶᱛᱮᱧ ᱧᱟᱯᱟᱢ ᱮᱱᱟ, ᱥᱟᱭᱮᱫ ᱯᱟᱥᱮᱡ 95-6 ᱨᱮ ᱨᱮᱭᱟᱜ ᱚᱠᱛᱮ ᱛᱟᱦᱮᱸ ᱠᱟᱱᱟ᱾ ᱟᱨ ᱛᱤᱱᱟᱹᱧ ᱧᱟᱯᱟᱢ ᱮᱱᱟ, ᱩᱱ ᱨᱮᱜᱮ ᱤᱧ ᱫᱚ ᱟᱹᱰᱤ ᱠᱷᱟᱥ ᱤᱧ ᱟᱴᱠᱟᱨ ᱠᱮᱫᱟ᱾ ᱟᱨ ᱚᱱᱟ ᱧᱟᱯᱟᱢ ᱜᱮ ᱟᱹᱞᱤᱧ ᱫᱚ ᱢᱤᱫ ᱡᱚᱲᱟᱣ ᱞᱤᱧ ᱛᱟᱦᱮᱸᱱᱟ ᱱᱤᱛ ᱦᱟᱹᱵᱤᱡ᱾ ᱟᱨ ᱟᱴᱠᱟᱨ ᱠᱤᱫᱟᱹᱧ ᱡᱮ ᱩᱱᱤ ᱫᱚ ᱟᱹᱰᱤ ᱠᱚᱭᱡᱚᱝ ᱦᱚᱲᱮ ᱛᱟᱦᱮᱸ ᱠᱟᱱᱟ᱾ ᱟᱨ ᱛᱤᱱᱨᱮ ᱤᱧᱟᱹᱜ ᱜᱨᱮᱡᱩᱭᱮᱥᱚᱱ ᱦᱩᱭᱱᱟ, ᱟᱫᱚ ᱩᱱᱤ ᱚᱯᱷᱟᱨ ᱮ ᱮᱢᱟᱫᱤᱧᱟ, ᱡᱮ ᱠᱤᱥᱳᱨ, ᱚᱠᱟᱨᱮ ᱟᱢ ᱫᱚᱢ ᱛᱟᱦᱮᱱᱟ ᱢᱮᱱᱛᱮ᱾ ᱟᱫᱚᱭ ᱢᱮᱱᱫᱟ, ᱦᱮᱸ, ᱠᱚᱢᱯᱤᱴᱤᱥᱚᱱ ᱠᱚᱧ ᱛᱮᱭᱟᱨᱤᱭᱟ, ᱨᱟᱸᱪᱤ ᱨᱮᱜᱤᱧ ᱛᱟᱦᱮᱱ ᱠᱷᱟᱱ ᱫᱚ ᱵᱷᱟᱜᱮ ᱦᱩᱭᱩᱜ ᱛᱤᱧᱟᱹ᱾ ᱟᱫᱚ ᱡᱩᱫᱤᱢ ᱛᱟᱦᱮᱱ ᱠᱷᱟᱱ ᱤᱧ ᱥᱟᱶᱛᱮᱢ ᱛᱟᱦᱮᱸ ᱫᱟᱲᱮᱭᱟᱜᱼᱟ᱾ ᱟᱨ ᱱᱚᱣᱟ ᱦᱚᱸ ᱛᱟᱦᱮᱸ ᱠᱟᱱᱟ, ᱵᱚᱛᱚᱨ ᱦᱚᱸ ᱛᱟᱦᱮᱸ ᱠᱟᱱ ᱛᱤᱧᱟᱹ, ᱟᱨᱮ ᱯᱟᱥᱴᱚᱨ ᱥᱟᱶᱛᱮᱧ ᱛᱟᱦᱮᱱᱟ, ᱟᱹᱰᱤ ᱠᱚᱭ ᱡᱚᱝ ᱦᱩᱭᱩᱜᱼᱟ, ᱟᱹᱰᱤ ᱵᱳᱨᱤᱝ ᱡᱤᱭᱚᱱ ᱛᱟᱦᱮᱱᱟ᱾ ᱢᱮᱱᱠᱷᱟᱱ ᱤᱧ ᱵᱟᱰᱟᱭ ᱠᱟᱱ ᱛᱟᱦᱮᱸ ᱠᱟᱱᱟ ᱡᱮ ᱤᱧ ᱫᱚ ᱢᱤᱫᱴᱮᱡ ᱠᱩᱠᱢᱩ ᱛᱟᱦᱮᱸ ᱠᱟᱱ ᱛᱤᱧᱟᱹ, ᱢᱤᱫᱴᱮᱡ ᱥᱟᱱᱟᱢ ᱡᱚᱝᱟᱜ ᱛᱟᱦᱮᱸ ᱠᱟᱱ ᱛᱤᱧᱟᱹ, ᱤᱧ ᱫᱚ ᱯᱨᱚᱵᱷᱩ ᱨᱮ ᱞᱟᱦᱟᱜ ᱥᱟᱱᱟᱭᱮᱫᱤᱧ ᱠᱟᱱ ᱛᱟᱦᱮᱸ ᱠᱟᱱᱟ᱾ ᱟᱨ ᱡᱮᱢᱚᱱ ᱤᱥᱚᱨ ᱟᱨ ᱵᱮᱥ ᱛᱮᱧ ᱵᱟᱰᱟᱭ, ᱤᱥᱚᱨ ᱥᱟᱶᱛᱮ ᱢᱚᱡᱽ ᱥᱚᱢᱵᱚᱱᱫᱷ ᱤᱧ ᱠᱷᱮᱢᱟᱣ, ᱟᱨ ᱥᱚᱸᱜᱮ ᱛᱮ ᱢᱤᱫᱴᱮᱡ ᱛᱤᱱᱨᱮ ᱡᱟᱦᱟᱱᱟᱜ ᱠᱷᱮᱛᱨᱮ ᱨᱮᱜᱤᱧ ᱪᱟᱞᱟᱜ, ᱡᱮᱢᱚᱱ ᱢᱤᱫᱴᱮᱡ ᱚᱱᱩᱥᱟᱥᱤᱛ ᱡᱤᱭᱚᱱ ᱛᱟᱦᱮᱱ ᱛᱤᱧ᱾ ᱟᱫᱚᱧ ᱟᱹᱨᱤᱵᱟᱸᱫᱤ ᱠᱮᱫᱟ ᱟᱨᱤᱧ ᱜᱚᱴᱟ ᱠᱮᱫᱟ ᱡᱮ ᱯᱟᱥᱴᱚᱨ ᱥᱟᱶᱛᱮ ᱛᱟᱦᱮᱱ ᱞᱟᱹᱜᱤᱫ ᱤᱧᱟᱹᱜ ᱫᱚ ᱱᱤᱨᱟᱹᱭ ᱫᱚ ᱦᱮᱱᱟᱜᱼᱟ᱾ ᱭᱟᱫᱽᱫᱟᱯᱤ ᱠᱚᱭ ᱡᱚᱝ ᱦᱩᱭᱩᱜᱼᱟ, ᱟᱭᱢᱟ ᱞᱮᱠᱟᱱᱟᱜ ᱚᱱᱩᱥᱟᱥᱚᱱ ᱨᱮ, ᱟᱭᱢᱟ ᱞᱮᱠᱟᱱᱟᱜ ᱨᱮᱥᱴᱨᱤᱠᱥᱚᱱ ᱨᱮ ᱛᱟᱦᱮᱱ ᱦᱩᱭᱩᱜᱼᱟ᱾ ᱢᱮᱱᱠᱷᱟᱱ ᱤᱧ ᱫᱚ ᱤᱱᱟᱹᱜᱮ ᱛᱟᱦᱮᱸ ᱠᱟᱱ ᱛᱤᱧᱟᱹ, ᱵᱟᱝ, ᱤᱧ ᱫᱚ ᱯᱨᱚᱵᱷᱩ ᱨᱮᱧ ᱦᱟᱨᱟᱜ ᱠᱷᱟᱡ ᱫᱚ ᱱᱩᱭ ᱥᱟᱶ ᱛᱮᱜᱮ ᱛᱟᱦᱮᱱ ᱦᱩᱭᱩᱜ ᱛᱤᱧᱟᱹ, ᱡᱟᱦᱟᱸ ᱞᱮᱠᱟ ᱜᱮ ᱩᱱᱤ ᱥᱟᱶ ᱛᱮᱜᱮ ᱤᱧ ᱫᱚ ᱛᱟᱦᱮᱱ ᱦᱩᱭᱩᱜ ᱛᱤᱧᱟᱹ᱾ ᱢᱮᱱᱠᱷᱟᱱ ᱛᱤᱱᱨᱮ ᱩᱱᱤ ᱥᱟᱶᱛᱮᱧ ᱛᱟᱦᱮᱱᱟ, ᱟᱴᱠᱟᱨ ᱠᱤᱫᱟᱹᱧ ᱠᱚᱭ ᱡᱚᱝ ᱨᱮᱭᱟᱜ ᱥᱤᱵᱤᱞ ᱫᱚ ᱪᱮᱫ ᱠᱟᱱᱟ ᱢᱮᱱᱛᱮ᱾ ᱟᱨ ᱛᱷᱚᱲᱟ ᱜᱮ ᱯᱚᱭᱥᱟ ᱛᱟᱦᱮᱱ ᱠᱟᱱ ᱛᱟᱦᱮᱸ ᱠᱟᱱᱟ, ᱯᱟᱥᱴᱚᱨ ᱴᱷᱮᱡ ᱦᱚᱸ, ᱤᱧ ᱴᱷᱮᱡ ᱦᱚᱸ, ᱤᱧ ᱢᱟ ᱪᱮᱫ ᱦᱚᱸ ᱵᱟᱝ ᱛᱟᱦᱮᱸ ᱠᱟᱱ ᱛᱟᱦᱮᱸ᱾ ᱚᱠᱟᱨᱮ ᱵᱟᱭᱵᱮᱞ ᱥᱠᱩᱞ ᱨᱮ ᱯᱟᱲᱦᱟᱜ ᱠᱟᱱ ᱛᱟᱦᱮᱱᱟ, 750 ᱩᱱᱤ ᱯᱚᱭᱥᱟᱭ ᱧᱟᱢᱮᱫ ᱠᱟᱱ ᱛᱟᱦᱮᱸ ᱠᱟᱱᱟ᱾ ᱤᱱᱟᱹ ᱛᱮᱜᱮ ᱚᱱᱟ 750 ᱨᱮᱱᱴ ᱮ ᱮᱢᱮᱫ ᱠᱟᱱ ᱛᱟᱦᱮᱸ ᱠᱟᱱᱟ᱾ ᱪᱮᱫ ᱞᱮᱠᱟ ᱞᱮ ᱡᱚᱢᱮᱫ ᱠᱟᱱ ᱛᱟᱦᱮᱱᱟ, ᱪᱮᱫ ᱞᱮᱠᱟ ᱞᱮ ᱧᱩᱭᱮᱫ ᱠᱟᱱ ᱛᱟᱦᱮᱱᱟ, ᱵᱟᱹᱞᱤᱧ ᱵᱟᱰᱟᱭ ᱠᱟᱱ ᱛᱟᱦᱮᱸ ᱠᱟᱱᱟ᱾ ᱢᱮᱱᱠᱷᱟᱱ ᱛᱟᱭᱚᱢ ᱛᱮ ᱠᱮᱢᱯᱟᱥ ᱠᱨᱩᱥᱮᱰ ᱨᱮ ᱚᱯᱷᱤᱥ ᱨᱮ ᱠᱟᱹᱢᱤ ᱮᱦᱚᱵ ᱮᱱᱟ, ᱛᱷᱚᱲᱟ ᱜᱚᱲᱚ ᱦᱩᱭᱮᱱ ᱛᱟᱹᱞᱤᱧᱟ᱾ ᱢᱮᱱᱠᱷᱟᱱ ᱢᱤᱫᱴᱮᱡ ᱤᱭᱟᱹ ᱞᱤᱧ, ᱥᱮᱰᱤᱭᱩᱞ ᱞᱤᱧ ᱵᱟᱸᱫᱷᱟᱣ ᱠᱮᱫᱟ, ᱡᱟᱦᱟᱸᱭ ᱜᱮ ᱞᱟᱦᱟᱭ ᱦᱤᱡᱩᱜᱼᱟ, 4 ᱥᱮ 5 ᱵᱟᱡᱮ ᱠᱚᱭ ᱡᱚᱝ ᱨᱮᱭ ᱫᱩᱲᱩᱵᱼᱟ᱾ ᱟᱨ ᱚᱱᱠᱟ ᱜᱮ ᱥᱮᱰᱤᱭᱩᱞ ᱞᱤᱧ ᱵᱮᱱᱟᱣ ᱠᱮᱫᱟ᱾ ᱟᱨ ᱟᱹᱞᱤᱧ ᱫᱚ, ᱤᱧ ᱦᱤᱡᱩᱜ ᱪᱟᱦᱮ ᱟᱡ ᱞᱟᱦᱟᱭ ᱨᱩᱣᱟᱹᱲᱚᱜ, ᱠᱚᱭ ᱡᱚᱝ ᱨᱮᱞᱤᱧ ᱥᱚᱢᱚᱭ ᱞᱤᱧ ᱠᱷᱮᱢᱟᱣᱮᱫ ᱠᱟᱱ ᱛᱟᱦᱮᱱᱟ᱾ ᱦᱳᱭ, ᱚᱠᱟ ᱚᱠᱟ ᱫᱚ 8, 9 ᱦᱚᱸ ᱵᱟᱡᱮᱜᱼᱟ, 5 ᱵᱟᱡᱮ ᱠᱷᱚᱱ ᱞᱤᱧ ᱮᱦᱚᱵᱟ, ᱚᱠᱟ ᱫᱚ 4 ᱵᱟᱡᱮ ᱠᱷᱚᱱ ᱞᱤᱧ ᱮᱦᱚᱵᱟ, 8, 9 ᱵᱟᱡᱮᱜᱼᱟ, ᱤᱱᱟᱹ ᱠᱟᱛᱮ ᱫᱟᱠᱟ ᱞᱤᱧ ᱤᱥᱤᱱᱟ, ᱟᱨ ᱛᱟᱭᱚᱢ ᱛᱮ ᱟᱨᱦᱚᱸ ᱠᱚᱭ ᱡᱚᱝ ᱠᱟᱛᱮ ᱞᱤᱧ ᱡᱟᱹᱯᱤᱫ ᱠᱟᱱ ᱛᱟᱦᱮᱱᱟ᱾ ᱛᱚ ᱱᱚᱝᱠᱟ ᱩᱱᱤᱭᱟᱜ ᱡᱤᱭᱚᱱ ᱛᱟᱦᱮᱸ ᱠᱟᱱ ᱛᱟᱭᱟ᱾ ᱟᱨ ᱩᱱᱤ ᱠᱷᱚᱱ ᱜᱮ ᱠᱚᱭ ᱡᱚᱝ ᱨᱮᱭᱟᱜ ᱟᱨ ᱯᱟᱹᱛᱭᱟᱹᱣ ᱨᱮ ᱡᱤᱣᱮᱫᱚᱜ ᱡᱤᱭᱚᱱ ᱫᱚᱧ ᱪᱮᱫ ᱠᱮᱫᱟ᱾ ᱟᱨ ᱪᱮᱫ ᱠᱮᱫᱟ ᱡᱮ ᱢᱤᱫ ᱦᱚᱲ ᱤᱥᱚᱨᱟᱜ ᱠᱟᱛᱷᱟ ᱨᱮ ᱴᱮᱦᱟᱴ ᱫᱟᱲᱮᱭᱟᱜᱼᱟ, ᱤᱥᱚᱨᱟᱜ ᱠᱟᱛᱷᱟ ᱨᱮ, ᱤᱥᱚᱨᱟᱜ ᱠᱩᱢ ᱨᱮ ᱩᱱᱤ ᱫᱚ ᱪᱟᱞᱟᱣ ᱫᱟᱲᱮᱭᱟᱜᱼᱟ᱾ ᱚᱱᱟ ᱫᱚ ᱟᱹᱰᱤ ᱢᱩᱥᱠᱤᱞᱟᱜ ᱫᱚ ᱵᱟᱝ ᱠᱟᱱᱟ᱾ ᱟᱨ ᱩᱱᱤᱭᱟᱜ ᱡᱤᱭᱚᱱ ᱠᱷᱚᱱ ᱜᱮ ᱱᱚᱣᱟ ᱫᱚᱧ ᱪᱮᱫ ᱠᱮᱫᱟ᱾ ᱟᱨ ᱩᱱᱤ ᱫᱚ ᱤᱥᱚᱨᱟᱜ ᱠᱟᱛᱷᱟ ᱟᱭᱟᱜ ᱡᱤᱭᱚᱱ ᱨᱮ ᱪᱮᱫ ᱞᱮᱠᱟ ᱮᱯᱞᱟᱭ ᱦᱩᱭᱩᱜᱼᱟ ᱟᱨ ᱪᱮᱫ ᱞᱮᱠᱟᱛᱮ ᱤᱥᱚᱨᱟᱜ ᱠᱟᱛᱷᱟ ᱛᱮ ᱪᱟᱞᱟᱜ ᱦᱩᱭᱩᱜᱼᱟ, ᱚᱱᱟ ᱩᱱᱤ ᱫᱚ ᱡᱟᱣᱜᱮ ᱠᱩᱨᱩᱢᱩᱴᱩᱭᱮᱫ ᱠᱟᱱ ᱛᱟᱦᱮᱸ ᱠᱟᱱᱟ᱾ ᱢᱤᱫ ᱫᱤᱱᱤᱧ ᱫᱤᱥᱟᱹᱭᱟ, ᱢᱤᱫᱴᱮᱡ ᱦᱳᱴᱮᱞ ᱞᱤᱧ ᱪᱟᱞᱟᱣ ᱮᱱᱟ ᱟᱨ ᱞᱤᱧ ᱡᱚᱢ ᱠᱮᱫᱟ, ᱥᱩᱯ ᱞᱤᱧ ᱧᱩ ᱠᱮᱫᱟ, ᱟᱨ ᱞᱤᱧ ᱨᱩᱣᱟᱹᱲ ᱮᱱᱟ᱾ ᱟᱫᱚ ᱛᱟᱭᱚᱢ ᱛᱮ ᱞᱤᱧ ᱨᱩᱣᱟᱹᱲ ᱠᱟᱱ ᱛᱟᱦᱮᱸ ᱠᱟᱱᱟ, ᱟᱪᱠᱟ ᱜᱮ ᱫᱤᱥᱟᱹ ᱠᱮᱫᱟ, ᱠᱤᱥᱳᱨ, ᱚᱠᱚᱭ ᱵᱟᱲᱟᱭ ᱯᱚᱭᱥᱟ ᱯᱟᱥᱮᱡ ᱛᱷᱚᱲᱟ ᱜᱮ ᱠᱚᱭ ᱠᱟᱜ ᱞᱟᱝᱟ, ᱛᱷᱚᱲᱟ ᱜᱮᱞᱟᱝ ᱮᱢᱟᱣᱟᱫᱮᱭᱟ ᱫᱚᱠᱟᱱᱫᱟᱨ ᱫᱚ᱾ ᱟᱫᱚ ᱢᱚᱱᱮ ᱢᱚᱱᱮ ᱛᱮ ᱤᱧ ᱫᱚᱧ ᱢᱮᱱ ᱠᱮᱫᱟ, ᱟᱨᱮ, ᱩᱱᱤ ᱢᱟ ᱫᱚᱠᱟᱱᱫᱟᱨ ᱠᱟᱱᱟᱭ, ᱟᱨ ᱫᱤᱱᱟᱹᱢ ᱦᱤᱞᱳᱜ ᱛᱤᱱᱟᱹᱜ ᱪᱚ ᱯᱟᱥᱮᱡ ᱦᱚᱲᱮ ᱮᱲᱮᱭᱮᱫ ᱠᱚᱣᱟ, ᱟᱨᱮ, ᱛᱷᱚᱲᱟ ᱤᱠᱟᱹ ᱠᱟᱭ ᱢᱮᱥᱮ, ᱢᱚᱱᱮ ᱢᱚᱱᱮ ᱛᱮ᱾ ᱢᱮᱱᱠᱷᱟᱱ ᱩᱱᱤ ᱫᱚ ᱢᱮᱛᱟ ᱫᱤᱧᱟ, ᱫᱮᱞᱟ ᱞᱟᱝ ᱨᱩᱣᱟᱹᱲ ᱞᱮᱱ ᱜᱮ, ᱩᱱᱤ ᱞᱟᱝ ᱪᱟᱞᱟᱜᱼᱟ, ᱞᱟᱝ ᱠᱩᱞᱤᱭᱮᱭᱟ᱾ ᱛᱚ ᱟᱭᱢᱟ ᱡᱷᱟᱹᱞ ᱥᱮᱱ ᱠᱟᱛᱮ ᱟᱨᱦᱚᱸ ᱞᱤᱧ ᱨᱩᱣᱟᱹᱲ ᱮᱱᱟ, ᱟᱨ ᱩᱱᱤ ᱦᱳᱴᱮᱞ ᱵᱟᱞᱟ ᱞᱤᱧ ᱢᱮᱛᱟ ᱫᱮᱭᱟ, ᱦᱳᱴᱮᱞ ᱵᱟᱞᱟ ᱢᱮᱛᱟ ᱫᱮᱭᱟ, ᱱᱚᱣᱟ ᱱᱚᱣᱟ ᱡᱤᱱᱤᱥ ᱞᱤᱧ ᱡᱚᱢ ᱠᱟᱫᱟ, ᱪᱮᱫ ᱱᱤᱱᱟᱹᱜ ᱜᱮ ᱵᱤᱞ ᱦᱩᱭ ᱞᱮᱱᱟ? ᱟᱹᱞᱤᱧ ᱫᱚ ᱨᱟᱜ ᱯᱩᱱ, ᱪᱮᱛᱟᱱ ᱞᱟᱛᱟᱨ ᱨᱮ ᱠᱚᱭᱚᱜ ᱟᱫ ᱞᱤᱧᱟᱹ, ᱟᱹᱰᱤ ᱡᱩᱫᱟᱹᱭ ᱠᱚᱭᱚᱜ ᱟᱫ ᱞᱤᱧᱟᱹ᱾ ᱟᱫᱚ ᱢᱮᱱᱫᱟ, ᱚᱠᱟ ᱨᱮᱱ ᱦᱚᱲ ᱠᱟᱱᱟ ᱠᱤᱱ ᱢᱮᱱᱛᱮ ᱩᱱᱠᱤᱱ ᱫᱚᱠᱤᱱ ᱨᱩᱣᱟᱹᱲ ᱦᱮᱡ ᱠᱟᱱᱟ ᱟᱨ ᱯᱚᱭᱥᱟ ᱮᱢᱚᱜ ᱞᱟᱹᱜᱤᱫ᱾ ᱢᱮᱱᱠᱷᱟᱱ ᱩᱱᱤ ᱫᱚ ᱢᱮᱱ ᱠᱮᱫᱟ, ᱦᱮᱸ, ᱤᱱᱟᱹᱜ ᱜᱮ ᱯᱚᱭᱥᱟ ᱦᱩᱭ ᱞᱮᱱᱟ᱾ ᱟᱫᱚ ᱛᱤᱱ ᱨᱮᱧ ᱨᱩᱣᱟᱹᱲ ᱠᱟᱱ ᱛᱟᱦᱮᱸ ᱠᱟᱱᱟ, ᱟᱫᱚ ᱚᱱᱟ ᱫᱚ ᱥᱟᱹᱨᱤ ᱥᱮ ᱱᱟᱥᱮ ᱛᱟᱦᱮᱸ ᱠᱟᱱᱟ ᱵᱟᱹᱧ ᱵᱟᱰᱟᱭᱟ, ᱢᱮᱱᱠᱷᱟᱱ ᱩᱱᱤ ᱫᱚ ᱫᱚᱠᱟᱱᱫᱟᱨ ᱢᱮᱱ ᱠᱮᱫᱟ, ᱦᱳᱴᱮᱞ ᱵᱟᱞᱟ ᱫᱚ ᱢᱮᱱ ᱠᱮᱫᱟ, ᱵᱟᱝ, ᱤᱱᱟᱹᱜ ᱜᱮ ᱵᱤᱞ ᱦᱩᱭ ᱞᱮᱱᱟ᱾ ᱯᱟᱥᱮᱡ ᱟᱹᱞᱤᱧᱟᱜ ᱯᱟᱹᱛᱭᱟᱹᱣ ᱛᱮ ᱥᱮ ᱮᱱᱛᱮᱫ ᱤᱱᱟᱹᱜ ᱜᱮ ᱛᱟᱦᱮᱸ ᱠᱟᱱ, ᱵᱟᱹᱧ ᱢᱮᱱ ᱠᱟᱜ ᱠᱮᱭᱟ᱾ ᱢᱮᱱᱠᱷᱟᱱ ᱛᱤᱱᱨᱮ ᱨᱩᱣᱟᱹᱲ ᱠᱟᱱ ᱛᱟᱦᱮᱸ ᱠᱟᱱᱟ, ᱩᱱᱤ ᱫᱚ ᱯᱟᱥᱴᱚᱨ ᱫᱚᱭ ᱢᱮᱛᱟᱣ ᱫᱤᱧᱟ, ᱠᱤᱥᱳᱨ, ᱤᱥᱚᱨᱟᱜ ᱠᱟᱛᱷᱟ ᱨᱮ ᱢᱮᱱᱮᱫ ᱠᱟᱱᱟ, अपने विवेक के दोष को दूर करो। ᱟᱨ ᱤᱥᱚᱨ ᱫᱚ ᱯᱟᱥᱮᱡ ᱛᱤᱱᱨᱮ ᱩᱱᱤ ᱥᱟᱢᱟᱝ ᱨᱮᱵᱚᱱ ᱪᱟᱞᱟᱜᱼᱟ, ᱟᱵᱚᱣᱟᱜ ᱵᱤᱵᱮᱠ ᱞᱮᱠᱟᱛᱮ, ᱟᱵᱚᱣᱟᱜ ᱦᱩᱫᱤᱥ ᱵᱤᱪᱟᱹᱨ ᱞᱮᱠᱟᱛᱮ ᱪᱮᱫ ᱞᱮᱠᱟ ᱩᱱᱤᱭᱟᱜ ᱠᱟᱹᱢᱤ ᱠᱟᱱᱟ, ᱩᱱᱤᱭᱟᱜ ᱠᱟᱛᱷᱟ ᱨᱮ ᱪᱮᱫ ᱞᱮᱠᱟ ᱵᱚᱱ ᱛᱟᱲᱟᱢᱮᱫ ᱠᱟᱱᱟ, ᱚᱱᱟ ᱞᱮᱠᱟᱛᱮ ᱟᱵᱚ ᱫᱚ ᱵᱤᱪᱟᱹᱨ ᱵᱚᱱᱟ᱾ ᱵᱟᱦᱨᱮ ᱨᱚᱝ ᱟᱨ ᱠᱟᱹᱢᱤ ᱫᱷᱟᱨᱟ ᱧᱮᱞᱚᱜ ᱠᱟᱱ ᱡᱤᱱᱤᱥ ᱞᱮᱠᱟ ᱛᱮᱫᱚ ᱵᱟᱝ, ᱢᱮᱱᱠᱷᱟᱱ ᱟᱵᱚᱣᱟᱜ ᱵᱷᱤᱛᱨᱤ ᱚᱱᱛᱚᱨ ᱨᱮ ᱪᱮᱫ ᱠᱚ ᱦᱮᱱᱟᱜᱼᱟ, ᱚᱱᱟ ᱫᱷᱟᱨ ᱛᱮ ᱟᱵᱚ ᱫᱚ ᱵᱤᱪᱟᱹᱨ ᱵᱚᱱᱟ᱾ ᱟᱨ ᱥᱚᱸᱜᱮ ᱛᱮ ᱤᱥᱚᱨᱟᱜ ᱠᱟᱛᱷᱟ ᱨᱮ ᱢᱮᱱᱮᱫ ᱠᱟᱱᱟ, ᱪᱟᱦᱮ ᱡᱟᱦᱟᱸ ᱞᱮᱠᱟ ᱜᱮ ᱟᱵᱚᱣᱟᱜ ᱯᱩᱨᱚᱥᱠᱟᱨ ᱤᱥᱚᱨ ᱥᱟᱢᱟᱝ ᱨᱮ ᱛᱟᱦᱮᱱ, ᱢᱮᱱᱠᱷᱟᱱ ᱟᱵᱚᱣᱟᱜ ᱞᱮᱠ ᱠᱟᱹᱢᱤ ᱠᱟᱱᱟ ᱡᱮ ᱟᱵᱚᱣᱟᱜ ᱢᱚᱱᱮ ᱚᱱᱛᱚᱨ ᱵᱷᱤᱛᱨᱤ ᱵᱟᱦᱨᱮ ᱥᱟᱯᱷᱟ ᱥᱚᱱᱚᱛ ᱥᱚᱨᱟ ᱫᱚᱦᱚᱭ ᱡᱟᱹᱨᱩᱲ ᱛᱟᱵᱚᱱᱟ ᱤᱥᱚᱨ ᱥᱟᱢᱟᱝ ᱨᱮ᱾ ᱟᱨ ᱩᱱᱨᱮᱧ ᱟᱴᱠᱟᱨ ᱠᱮᱫᱟ ᱥᱟᱹᱨᱤᱜᱮ ᱱᱩᱭ ᱫᱚ ᱤᱥᱚᱨ ᱨᱮᱱ ᱜᱩᱛᱤ ᱠᱟᱱᱟᱭ ᱢᱮᱱᱛᱮ᱾ ᱟᱨ ᱛᱤᱱᱨᱮ ᱯᱟᱥᱴᱚᱨ ᱥᱩᱥᱤᱞ, ᱯᱟᱥᱴᱚᱨ ᱟᱥᱤᱥ, ᱱᱩᱠᱩ ᱠᱚ ᱦᱤᱡᱩᱜᱼᱟ᱾ ᱡᱟᱣᱜᱮ ᱠᱚ ᱫᱚᱨᱥᱚᱱ ᱵᱟᱵᱚᱫ ᱠᱚ ᱜᱟᱞᱢᱟᱨᱟᱣᱟ ᱟᱨ ᱞᱟᱹᱴᱩ ᱞᱟᱹᱴᱩ ᱠᱟᱛᱷᱟ ᱠᱚ ᱨᱚᱲᱟ᱾ ᱤᱧ ᱫᱚᱧ ᱟᱸᱡᱚᱢ ᱠᱟᱫ ᱛᱟᱠᱚᱣᱟ ᱟᱨ ᱠᱚ ᱞᱟᱸᱫᱟᱭᱟ ᱮᱠᱫᱚᱢ ᱠᱷᱟᱜ ᱠᱷᱟᱜ᱾ ᱢᱮᱱᱫᱟ, ᱪᱤᱠᱟᱹᱛᱮ ᱱᱩᱠᱩ ᱫᱚ ᱩᱱᱟᱹᱜ ᱨᱟᱹᱥᱠᱟᱹ ᱟᱨ ᱱᱚᱝᱠᱟᱱᱟᱜ ᱞᱟᱹᱴᱩ ᱞᱟᱹᱴᱩ ᱠᱟᱛᱷᱟ ᱫᱚᱠᱚ ᱨᱚᱲ ᱫᱟᱲᱮᱭᱟᱜ ᱠᱟᱱᱟ? ᱟᱨ ᱡᱟᱣᱜᱮ ᱯᱟᱥᱴᱚᱨᱤᱧ ᱟᱸᱡᱚᱢᱮᱭᱟ, ᱟᱹᱰᱤ ᱢᱚᱡᱽ ᱢᱚᱡᱽ ᱠᱟᱛᱷᱟ ᱦᱚᱲ ᱠᱚ ᱵᱟᱵᱚᱫ, ᱫᱤᱥᱚᱢ ᱠᱚ ᱵᱟᱵᱚᱫ, ᱡᱤᱭᱚᱱ ᱵᱚᱫᱚᱞᱚᱜ ᱵᱟᱵᱚᱫ ᱤᱧ ᱟᱸᱡᱚᱢᱟ, ᱜᱟᱞᱢᱟᱨᱟᱣᱟᱭ᱾ ᱢᱮᱱᱫᱟ, ᱱᱩᱭ ᱦᱚᱲ ᱫᱚ ᱚᱱᱟ ᱨᱚᱲ ᱨᱮ ᱛᱤᱥ ᱦᱚᱸ ᱵᱟᱭ ᱟᱹᱲᱤᱥᱚᱜ ᱠᱟᱱᱟ, ᱡᱟᱣᱜᱮ ᱩᱱᱤ ᱫᱚ ᱤᱱᱟᱹ ᱨᱚᱲ ᱛᱮᱜᱮ ᱛᱟᱦᱮᱱᱟ᱾ ᱦᱟᱞᱟᱝᱠᱤ ᱤᱧ ᱦᱚᱸ ᱵᱟᱹᱧ ᱟᱸᱡᱚᱢ ᱨᱮ ᱵᱟᱹᱧ ᱟᱹᱲᱤᱥᱚᱜ ᱠᱟᱱ ᱛᱟᱦᱮᱸ ᱠᱟᱱᱟ, ᱢᱮᱱᱠᱷᱟᱱ ᱤᱧ ᱢᱮᱱᱫᱟ, ᱢᱤᱫ ᱦᱚᱲ ᱪᱤᱠᱟᱛᱮ ᱩᱱᱟᱹᱜ ᱫᱚᱭ ᱨᱚᱲ ᱫᱟᱲᱮᱭᱟᱜᱼᱟ? ᱟᱨ ᱪᱤᱠᱟᱛᱮ ᱩᱱᱟᱹᱜ ᱵᱷᱟᱜᱮ ᱵᱷᱟᱜᱮ ᱠᱟᱛᱷᱟ ᱠᱚ, ᱩᱱᱟᱹᱜ ᱢᱚᱡᱽ ᱢᱚᱡᱽ ᱟᱹᱠᱤᱞᱟᱱ ᱠᱟᱛᱷᱟ ᱠᱚᱭ ᱞᱟᱹᱭ ᱫᱟᱲᱮᱭᱟᱜ ᱠᱟᱱᱟ? ᱡᱚᱵᱠᱤ ᱩᱱᱟᱹᱜ ᱯᱩᱛᱷᱤ ᱯᱟᱲᱦᱟᱣ ᱠᱚᱦᱚᱸ ᱵᱟᱹᱧ ᱧᱮᱞᱮ᱾ ᱟᱨ ᱤᱧ ᱫᱚᱧ ᱟᱴᱠᱟᱨᱮᱫ ᱠᱟᱱ ᱛᱟᱦᱮᱱᱟ, ᱤᱧ ᱫᱚᱧ ᱵᱩᱡᱷᱟᱹᱣᱮᱫ ᱠᱟᱱ ᱛᱟᱦᱮᱱᱟ, ᱤᱧ ᱜᱮ ᱡᱚᱛᱚ ᱠᱷᱚᱡ ᱵᱩᱫᱽᱫᱷᱤᱢᱟᱱ ᱦᱚᱲ ᱠᱟᱹᱱᱟᱹᱧ ᱢᱮᱱᱛᱮ, ᱤᱧ ᱫᱚ ᱟᱹᱰᱤ ᱯᱩᱛᱷᱤ ᱯᱟᱲᱦᱟᱜ ᱠᱟᱹᱱᱟᱹᱧ, ᱟᱨ ᱱᱤᱭᱟᱹᱛᱮ ᱤᱧ ᱴᱷᱮᱡ ᱜᱮ ᱟᱹᱠᱤᱞᱟᱜ ᱡᱤᱱᱤᱥ ᱠᱚᱫᱚ ᱦᱮᱱᱟᱜᱼᱟ᱾ ᱢᱮᱱᱠᱷᱟᱱ ᱤᱧ ᱟᱴᱠᱟᱨᱮᱫ ᱠᱟᱱ ᱛᱟᱦᱮᱸ ᱠᱟᱱᱟ, ᱱᱩᱭ ᱴᱷᱮᱡ ᱚᱠᱟᱴᱟᱜ ᱦᱮᱱᱟᱜᱼᱟ, ᱚᱠᱟ ᱠᱚ ᱠᱟᱛᱷᱟᱭ ᱨᱚᱲᱟ, ᱚᱱᱟ ᱴᱷᱮᱡ ᱢᱟ, ᱚᱱᱟ ᱠᱚᱢᱟ ᱤᱧ ᱴᱷᱮᱡ ᱵᱟᱹᱱᱩᱜ᱾ ᱪᱤᱠᱟᱛᱮ ᱱᱩᱭ ᱫᱚ ᱱᱚᱝᱠᱟ ᱫᱚᱭ ᱨᱚᱲ ᱫᱟᱲᱮᱭᱟᱜᱼᱟ, ᱥᱮ ᱱᱩᱠᱩ ᱠᱚᱫᱚ ᱠᱚ ᱨᱚᱲ ᱫᱟᱲᱮᱭᱟᱜ ᱠᱟᱱᱟ, ᱱᱚᱝᱠᱟ ᱠᱚᱫᱚ ᱠᱚ ᱞᱟᱹᱭ ᱫᱟᱲᱮᱭᱟᱜ ᱠᱟᱱᱟ, ᱱᱚᱝᱠᱟᱱᱟᱜ ᱡᱤᱭᱚᱱ ᱫᱚ ᱛᱟᱦᱮᱱ ᱠᱟᱱ ᱛᱟᱠᱚᱣᱟ? ᱟᱫᱚ ᱤᱱᱟᱹᱧ ᱟᱴᱠᱟᱨ ᱠᱮᱫᱟ ᱡᱮ ᱱᱩᱭ ᱫᱚ ᱤᱥᱚᱨ ᱥᱟᱢᱟᱝ ᱨᱮ ᱛᱟᱦᱮᱱᱤᱡ ᱦᱚᱲ ᱠᱟᱱᱟᱭ, ᱟᱨ ᱚᱱᱟᱛᱮ ᱤᱥᱚᱨ ᱚᱠᱟᱭ ᱪᱮᱫ ᱟᱭ ᱠᱟᱱ, ᱚᱠᱟ ᱤᱥᱚᱨ ᱠᱷᱚᱱᱮ ᱟᱸᱡᱚᱢᱮᱫ ᱠᱟᱱ, ᱟᱨ ᱤᱥᱚᱨ ᱚᱠᱟᱴᱟᱜ ᱢᱚᱱᱮ ᱩᱱᱤ ᱮᱢᱟᱣᱟᱭ ᱠᱟᱱ, ᱚᱱᱟ ᱠᱚ ᱩᱱᱤ ᱨᱚᱲᱮᱫ ᱠᱟᱱᱟ᱾ ᱟᱨ ᱚᱱᱟᱛᱮ ᱩᱱᱤ ᱫᱚ ᱵᱟᱭ ᱞᱟᱡᱟᱜᱼᱟ, ᱵᱟᱭ ᱛᱷᱤᱨᱚᱜ ᱠᱟᱱᱟ, ᱟᱨ ᱡᱟᱣᱜᱮ ᱩᱱᱤ ᱫᱚ ᱚᱱᱟ ᱨᱚᱲ ᱨᱮ ᱜᱮ ᱛᱟᱦᱮᱱ ᱠᱟᱱᱟ᱾ ᱟᱨ ᱚᱱᱟ ᱤᱭᱟᱹᱛᱮ ᱤᱥᱚᱨᱤᱧ ᱥᱟᱨᱦᱟᱣ ᱫᱮ ᱠᱟᱱᱟ ᱡᱮ ᱱᱚᱝᱠᱟᱱ ᱵᱷᱟᱹᱜᱤ ᱟᱨ ᱩᱥᱠᱩᱨ ᱟᱨ ᱟᱹᱠᱤᱞᱟᱱ ᱠᱟᱛᱷᱟ ᱟᱨ ᱩᱥᱩᱨ ᱨᱮᱭᱟᱜ ᱠᱟᱛᱷᱟ ᱡᱟᱣᱜᱮ ᱩᱱᱤ ᱥᱟᱶᱛᱮ ᱛᱟᱦᱮᱸ ᱠᱟᱛᱮ ᱤᱧ ᱟᱸᱡᱚᱢ ᱠᱮᱫᱟᱧ, ᱟᱴᱠᱟᱨ ᱠᱮᱫᱟ᱾ ᱥᱚᱸᱜᱮᱛᱮ ᱢᱤᱫᱴᱮᱡ ᱠᱟᱛᱷᱟᱧ ᱞᱟᱹᱭᱟ ᱡᱮ ᱛᱷᱚᱲᱟ ᱜᱟᱱ ᱯᱚᱭᱥᱟ ᱜᱮ ᱛᱟᱦᱮᱸ ᱠᱟᱱ ᱛᱟᱦᱮᱸ ᱠᱟᱱᱟ, ᱢᱮᱱᱠᱷᱟᱱ ᱤᱱᱟᱹ ᱯᱚᱭᱥᱟ ᱛᱮᱜᱮ ᱟᱞᱮ ᱛᱤᱱᱟᱹᱜ, ᱩᱱ ᱨᱮᱫᱚ ᱵᱟᱯᱞᱟ ᱦᱚᱸ ᱵᱟᱝ ᱛᱟᱦᱮᱸ ᱠᱟᱱᱟ, ᱛᱟᱭᱚᱢ ᱛᱮ ᱵᱟᱯᱞᱟᱭᱮᱱ ᱠᱷᱟᱱ ᱤᱱᱟᱹ ᱠᱚ ᱯᱚᱭᱥᱟ ᱛᱮᱜᱮ ᱞᱮ ᱠᱩᱞᱟᱹᱜ ᱠᱟᱱ ᱛᱟᱦᱮᱸ ᱠᱟᱱᱟ᱾ ᱤᱧ ᱴᱷᱮᱱ ᱦᱚᱸ ᱛᱷᱚᱲᱟ ᱯᱚᱭᱥᱟ ᱛᱟᱦᱮᱱ ᱠᱟᱱ ᱛᱟᱦᱮᱸ ᱠᱟᱱᱟ, ᱤᱱᱟᱹ ᱠᱚ ᱯᱚᱭᱥᱟ ᱛᱮᱜᱮ ᱞᱮ ᱠᱩᱞᱟᱹᱜ ᱠᱟᱱ ᱛᱟᱦᱮᱸ ᱠᱟᱱᱟ᱾ ᱟᱨ ᱥᱚᱸᱜᱮ ᱛᱮ ᱚᱠᱚᱭ ᱠᱚ ᱥᱮᱣᱟ ᱠᱚᱨᱮ ᱠᱚ ᱞᱟᱲᱪᱟᱲᱚᱜ ᱠᱟᱱ ᱛᱟᱦᱮᱸ ᱠᱟᱱᱟ, ᱯᱟᱥᱴᱚᱨ ᱠᱚ ᱦᱤᱡᱩᱜ ᱠᱟᱱ ᱛᱟᱦᱮᱸ ᱠᱟᱱᱟ, ᱟᱨ ᱟᱭᱢᱟ ᱡᱩᱣᱟᱹᱱ ᱠᱚᱠᱚ ᱛᱟᱦᱮᱱ ᱠᱟᱱ ᱛᱟᱦᱮᱸ ᱠᱟᱱᱟ᱾ ᱤᱱᱟᱹ ᱠᱚ ᱯᱚᱭᱥᱟ ᱛᱮᱜᱮ ᱟᱭᱢᱟ ᱦᱚᱲᱮ ᱜᱚᱲᱚᱣᱟᱜ ᱠᱚᱣᱟ᱾ ᱤᱧ ᱦᱚᱸ SFBC ᱤᱧ ᱪᱟᱞᱟᱣ ᱞᱮᱱᱟ, ᱩᱱ ᱨᱮᱦᱚᱸ ᱤᱧ ᱦᱚᱸ ᱥᱚᱸᱜᱮ ᱥᱚᱸᱜᱮ ᱡᱚᱠᱷᱮᱡ ᱡᱚᱠᱷᱮᱡ ᱨᱮ ᱛᱟᱠ ᱛᱟᱠ ᱨᱮ ᱠᱩᱞᱤᱧ ᱠᱟᱱ ᱛᱟᱦᱮᱸ ᱠᱟᱱᱟ᱾ ᱟᱫᱚᱧ ᱦᱩᱫᱤᱥᱟ, ᱪᱤᱠᱟᱛᱮ ᱱᱩᱭ ᱴᱷᱮᱱ ᱢᱟ ᱛᱷᱚᱲᱟ ᱜᱮ ᱯᱚᱭᱥᱟ ᱛᱟᱦᱮᱱ ᱠᱷᱟᱡ, ᱢᱮᱱᱠᱷᱟᱱ ᱤᱧ ᱫᱚ ᱪᱤᱠᱟᱛᱮ ᱱᱚᱣᱟ ᱯᱚᱭᱥᱟᱭ ᱠᱩᱞᱤᱧ ᱠᱟᱱᱟ ᱥᱮ ᱩᱱᱟᱹᱜ ᱦᱚᱲ ᱪᱤᱠᱟᱛᱮ ᱜᱚᱲᱚ ᱫᱟᱲᱮᱭᱟᱠᱚ ᱠᱟᱱᱟ? ᱟᱨ ᱤᱧ ᱵᱩᱡᱷᱟᱹᱣ ᱠᱮᱫᱟ, ᱤᱥᱚᱨᱟᱜ ᱠᱟᱹᱢᱤ ᱞᱟᱹᱜᱤᱫ, ᱤᱥᱚᱨ ᱨᱮᱱ ᱦᱚᱲ ᱠᱚ ᱞᱟᱹᱜᱤᱫ ᱩᱱᱤᱭᱟᱜ ᱩᱯᱟᱹᱭ ᱫᱚ ᱤᱥᱚᱨ ᱨᱮᱱ ᱜᱩᱛᱤ ᱴᱷᱮᱡ ᱛᱤᱥ ᱦᱚᱸ ᱠᱩᱞᱟᱹᱱ ᱫᱚ ᱵᱟᱝ ᱛᱟᱦᱮᱱᱟ᱾ ᱟᱨ ᱚᱱᱟᱛᱮ ᱪᱮᱫ ᱞᱮᱠᱟ ᱤᱥᱚᱨᱟᱜ ᱠᱟᱹᱢᱤ ᱞᱟᱹᱜᱤᱫ ᱤᱥᱚᱨᱟᱜ ᱫᱷᱚᱱ ᱫᱩᱨᱤᱵᱽ, ᱤᱥᱚᱨᱟᱜ ᱥᱚᱝᱥᱟᱫᱷᱚᱱ ᱦᱚᱨ ᱠᱚ ᱞᱟᱲᱪᱟᱲ ᱡᱟᱹᱨᱩᱲᱟ, ᱚᱱᱟ ᱫᱚ ᱟᱹᱰᱤ ᱯᱩᱥᱴᱟᱹᱣ ᱛᱮ ᱟᱴᱠᱟᱨ ᱦᱚᱪᱚ ᱠᱤᱫᱤᱧᱟ᱾ ᱥᱚᱸᱜᱮ ᱛᱮᱧ ᱢᱮᱱ ᱫᱟᱲᱮ ᱠᱮᱭᱟ, ᱛᱤᱱᱟᱹᱜ ᱩᱱᱤ ᱥᱟᱶᱛᱮ ᱩᱱᱤ ᱵᱮᱲᱦᱟᱭ ᱛᱮ ᱦᱚᱲ ᱠᱚ ᱛᱟᱦᱮᱸᱭᱮᱱᱟ, ᱠᱷᱟᱥ ᱠᱟᱨ ᱥᱟᱱᱛᱟᱞ ᱯᱟᱨᱜᱟᱱᱟ ᱟᱥᱮᱢᱵᱞᱤ ᱜᱚᱰ ᱪᱟᱨᱪ ᱨᱮᱱ, ᱚᱠᱟ ᱫᱚ ᱥᱟᱱᱛᱟᱞ ᱯᱟᱨᱜᱟᱱᱟ ᱨᱮ ᱦᱮᱱᱟᱜ ᱠᱚ, ᱵᱮᱠᱛᱤᱜᱚᱛ ᱨᱩᱯ ᱛᱮ ᱢᱤᱢᱤᱫ ᱯᱟᱥᱴᱚᱨ ᱠᱚ, ᱢᱤᱫ ᱜᱩᱛᱤ ᱠᱚ, ᱟᱨ ᱩᱱᱤ ᱨᱮᱱ ᱜᱷᱟᱨᱚᱸᱡᱽ ᱨᱮᱱ ᱠᱚ, ᱚᱲᱟᱜ ᱦᱚᱲ ᱠᱚ, ᱜᱤᱫᱽᱨᱟᱹ ᱠᱚ, ᱥᱮ ᱢᱤᱢᱤᱫ ᱵᱤᱥᱣᱟᱹᱥᱤ ᱠᱚ ᱠᱚ ᱢᱮᱱ ᱫᱟᱲᱮᱭᱟᱜᱼᱟ ᱡᱮ ᱩᱱᱤ ᱫᱚ ᱢᱤᱫᱴᱮᱡ ᱜᱟᱨᱡᱮᱱ ᱮ ᱛᱟᱦᱮᱸ ᱠᱟᱱᱟ ᱟᱞᱮ ᱨᱮᱱ᱾ ᱮᱱᱛᱮᱫ ᱥᱩᱠ ᱫᱩᱠ ᱨᱮ ᱩᱱᱤ ᱫᱚᱭ ᱡᱟᱣᱜᱮᱭ ᱛᱟᱦᱮᱱ ᱠᱟᱱ ᱛᱟᱦᱮᱱᱟ, ᱜᱚᱲᱚᱜ ᱠᱟᱱ ᱛᱟᱦᱮᱱᱟ᱾ ᱟᱨᱮ ᱯᱷᱳᱱ ᱠᱟᱛᱮ ᱠᱩᱞᱤ ᱠᱟᱱ ᱛᱟᱦᱮᱸ ᱠᱟᱱᱟ, ᱵᱟᱭ ᱪᱟᱞᱟᱜ ᱨᱮᱦᱚᱸ ᱯᱷᱳᱱ ᱠᱟᱛᱮ ᱠᱩᱞᱤᱭᱟ, ᱪᱮᱫ ᱞᱮᱠᱟ ᱜᱤᱫᱽᱨᱟᱹ ᱠᱚ ᱦᱮᱱᱟᱜ ᱠᱚᱣᱟ, ᱪᱮᱫ ᱞᱮᱠᱟ ᱚᱲᱟᱜ ᱦᱚᱲ ᱦᱮᱱᱟᱭᱟ, ᱪᱮᱫ ᱞᱮᱠᱟ ᱢᱟᱱᱰᱮᱨ ᱠᱚ ᱪᱟᱞᱟᱜ ᱠᱟᱱᱟ᱾ ᱟᱨ ᱵᱷᱚᱨᱥᱟ ᱦᱩᱭᱩᱜ ᱠᱟᱱ ᱛᱟᱦᱮᱸ ᱠᱟᱱᱟ ᱩᱱᱠᱩᱣᱟᱜ ᱞᱟᱦᱟᱱᱛᱤ ᱞᱟᱹᱜᱤᱫ ᱩᱱᱤ ᱫᱚᱭ ᱠᱩᱨᱩᱢᱩᱴᱩᱭᱮᱫ ᱠᱟᱱ ᱛᱟᱦᱮᱸ ᱠᱟᱱᱟ᱾ ᱟᱨ ᱚᱱᱟ ᱤᱭᱟᱹᱛᱮ ᱡᱚᱛᱚ ᱠᱷᱚᱱ ᱵᱟᱹᱲᱛᱤ ᱩᱱᱤᱭᱟᱜ ᱛᱟᱦᱮᱸ ᱠᱟᱱᱟ ᱢᱤᱱᱤᱥᱴᱨᱤ ᱪᱮᱫ ᱞᱮᱠᱟ ᱰᱮᱵᱷᱞᱚᱯᱚᱜᱼᱟ, ᱪᱮᱫ ᱞᱮᱠᱟ ᱠᱣᱟᱞᱤᱴᱤ ᱢᱤᱱᱤᱥᱴᱨᱤ ᱦᱩᱭ ᱫᱟᱲᱮᱭᱟᱜᱼᱟ᱾ ᱟᱨ ᱚᱱᱟ ᱤᱭᱟᱹᱛᱮ ᱢᱤᱢᱤᱫ ᱯᱟᱥᱴᱚᱨ ᱠᱚ ᱩᱱᱤ ᱫᱚᱭ ᱩᱥᱠᱩᱨ ᱠᱮᱫ ᱠᱚᱣᱟ ᱡᱮ ᱪᱟᱦᱮ ᱥᱮᱠᱩᱞᱟᱨ ᱮᱡᱩᱠᱮᱥᱚᱱ ᱠᱟᱱ, ᱪᱟᱦᱮ ᱫᱚ ᱛᱷᱤᱭᱳᱞᱚᱡᱤᱠᱟᱞ ᱮᱡᱩᱠᱮᱥᱚᱱ ᱠᱟᱱ, ᱡᱚᱛᱚ ᱞᱮᱠᱟᱛᱮ ᱩᱱᱤ ᱫᱚ ᱟᱵᱚ ᱫᱚᱵᱚᱱ ᱞᱟᱦᱟᱜᱼᱟ᱾ ᱮᱱᱛᱮ ᱠᱣᱟᱞᱤᱴᱤ ᱚᱯᱷ ᱞᱤᱰᱟᱨᱥᱤᱯ ᱰᱤᱯᱮᱱᱰᱚᱜᱼᱟ ᱠᱣᱟᱞᱤᱴᱤ ᱚᱯᱷ ᱢᱤᱱᱤᱥᱴᱨᱤ᱾ ᱡᱩᱫᱤ ᱢᱚᱡᱽ ᱞᱤᱰᱟᱨᱥᱤᱯ, ᱢᱚᱡᱽ ᱢᱟᱱᱰᱮᱨ, ᱢᱚᱡᱽ ᱯᱟᱥᱴᱚᱨ ᱮ ᱵᱮᱱᱟᱜᱼᱟ, ᱛᱚᱵᱮ ᱜᱮ ᱢᱚᱡᱽ ᱢᱟᱱᱰᱮᱨ ᱦᱚᱸ ᱟᱨ ᱢᱚᱡᱽ ᱵᱤᱥᱣᱟᱹᱥᱤ ᱠᱚ ᱟᱨ ᱢᱚᱡᱽ ᱥᱚᱢᱟᱡᱽ ᱦᱚᱸᱵᱚᱱ ᱵᱮᱱᱟᱣ ᱨᱟᱠᱟᱵ ᱫᱟᱲᱮᱭᱟᱜᱼᱟ᱾ ᱟᱨ ᱱᱚᱣᱟ ᱫᱚ ᱩᱱᱤᱭᱟᱜ ᱠᱩᱠᱢᱩ ᱛᱟᱦᱮᱸ ᱠᱟᱱᱟ, ᱡᱮᱢᱚᱱ ᱟᱵᱚ ᱟᱵᱚᱣᱟᱜ ᱡᱤᱭᱚᱱ ᱚᱠᱛᱮ ᱨᱮ ᱟᱵᱚᱨᱮᱱ ᱦᱚᱲ ᱠᱚᱣᱟᱜ ᱡᱤᱭᱚᱱ ᱵᱚᱫᱚᱞᱚᱜ, ᱟᱵᱚᱨᱮᱱ ᱦᱚᱲ ᱠᱚᱣᱟᱜ ᱫᱚᱥᱟ ᱥᱩᱫᱷᱨᱟᱹᱜ᱾ ᱟᱨ ᱚᱱᱟ ᱚᱠᱛᱮ ᱨᱮ ᱩᱱᱤ ᱫᱚ ᱱᱚᱝᱠᱟᱱᱟᱜ ᱠᱩᱨᱩᱢᱩᱴᱩ ᱡᱟᱣᱜᱮ ᱛᱟᱦᱮᱸ ᱠᱟᱱ ᱛᱟᱭ ᱛᱟᱦᱮᱸ ᱠᱟᱱᱟ᱾ ᱢᱤᱫᱴᱮᱡ ᱠᱟᱛᱷᱟ ᱛᱮ ᱤᱧᱟᱹᱜ ᱠᱟᱛᱷᱟᱧ ᱫᱤᱥᱟᱹᱭᱮᱫ ᱠᱟᱱᱟ ᱩᱱᱤᱭᱟᱜ ᱡᱤᱭᱚᱱ ᱵᱟᱵᱚᱫ ᱛᱮ᱾ ᱟᱨ ᱤᱱᱟᱹ ᱠᱟᱛᱮ ᱞᱟᱦᱟ ᱥᱮᱫ ᱟᱨᱵᱚᱱ ᱪᱟᱞᱟᱜᱼᱟ᱾ ᱟᱨ ᱵᱟᱹᱲᱛᱤ ᱥᱚᱢᱚᱭ ᱵᱟᱹᱧ ᱦᱟᱛᱟᱣᱟ᱾ ᱯᱷᱤᱞᱤᱯᱤ ᱠᱚᱣᱟᱜ ᱪᱤᱴᱷᱤ ᱨᱮ ᱫᱚᱥᱟᱨ ᱦᱟᱹᱴᱤᱧ 12 ᱠᱚᱞᱤ ᱠᱷᱚᱡ ᱯᱟᱲᱦᱟᱣ ᱟᱸᱡᱚᱢ ᱵᱚᱱᱟᱹᱧ᱾ ᱱᱚᱝᱠᱟ ᱚᱞ ᱠᱟᱱᱟ, ᱚᱱᱟᱛᱮ ᱮ ᱤᱧ ᱨᱮᱱ ᱫᱩᱞᱟᱹᱲᱤᱭᱟᱹ ᱠᱚ, ᱡᱟᱣᱜᱮ ᱵᱟᱛᱟᱣ ᱟᱹᱜᱩ ᱟᱠᱟᱫ ᱞᱮᱠᱟ ᱮᱠᱮᱱ ᱟᱡ ᱨᱮᱱ ᱥᱟᱶᱨᱮ ᱛᱟᱦᱮᱱ ᱠᱚ ᱞᱮᱠᱟ ᱫᱚ ᱵᱟᱝ, ᱵᱤᱪᱠᱚᱢ ᱟᱨ ᱛᱮᱫ ᱜᱮ ᱱᱤᱛ ᱵᱟᱹᱱᱩᱜᱤᱧ ᱨᱮ ᱚᱠᱚᱭ ᱵᱚᱛᱚᱨ ᱟᱨ ᱛᱷᱟᱨ ᱛᱷᱟᱨᱟᱣ ᱟᱛᱮ ᱟᱯᱮ ᱠᱚᱣᱟᱜ ᱵᱟᱧᱪᱟᱣ ᱨᱮᱭᱟᱜ ᱠᱟᱹᱢᱤ ᱯᱩᱨᱟᱹᱣ ᱛᱟᱯᱮ᱾ ᱮᱱᱛᱮ ᱤᱥᱚᱨ ᱜᱮ ᱟᱯᱮ ᱨᱮᱭ ᱠᱟᱹᱢᱤᱭᱮᱫᱟ, ᱢᱚᱱᱮ ᱞᱟᱹᱜᱤᱫ ᱦᱚᱸ ᱟᱨ ᱠᱟᱹᱢᱤ ᱞᱟᱹᱜᱤᱫ ᱦᱚᱸ, ᱟᱡᱟᱜ ᱵᱷᱟᱹᱜᱤ ᱠᱩᱥᱤ ᱞᱮᱠᱟ᱾ ᱥᱟᱱᱟᱢᱟᱜ ᱠᱚᱜᱮ ᱵᱮᱜᱚᱨ ᱠᱟᱨᱟᱡ ᱠᱩᱨᱩᱡᱚᱜ ᱟᱨ ᱵᱮᱜᱚᱨ ᱟᱯᱴᱷᱟ ᱟᱯᱴᱷᱤ ᱛᱮ ᱠᱟᱹᱢᱤ ᱯᱮ, ᱡᱮᱢᱚᱱ ᱵᱤᱱ ᱫᱩᱥᱟᱹ ᱟᱨ ᱱᱤᱨᱟᱹᱯᱮ ᱦᱩᱭᱩᱜ᱾ ᱤᱥᱚᱨ ᱨᱮᱱ ᱱᱤᱯᱷᱩᱴ ᱜᱤᱫᱽᱨᱟᱹ ᱠᱚᱜᱮ ᱢᱤᱫᱴᱮᱱ ᱯᱟᱴᱣᱮᱫ ᱟᱨ ᱯᱮᱲᱛᱟ ᱯᱤᱲᱦᱤ ᱨᱮᱱ ᱠᱚ ᱛᱟᱞᱟᱨᱮ᱾ ᱟᱯᱮ ᱫᱚ ᱩᱱᱠᱩ ᱛᱟᱞᱟᱨᱮ ᱫᱷᱟᱹᱨᱛᱤ ᱨᱮ ᱢᱟᱢᱟᱨᱥᱟᱞ ᱠᱚ ᱞᱮᱠᱟ ᱯᱮ ᱡᱩᱞᱩᱜ ᱠᱟᱱᱟ, ᱡᱤᱭᱚᱱ ᱨᱮᱭᱟᱜ ᱠᱟᱛᱷᱟ ᱯᱮ ᱱᱮᱣᱟᱠᱚ ᱠᱟᱱᱛᱮ᱾ ᱢᱟᱹᱥᱤᱭᱟᱜ ᱫᱤᱱ ᱨᱮ ᱤᱧᱟᱹᱜ ᱥᱟᱨᱦᱟᱣ ᱞᱟᱹᱜᱤᱫ ᱜᱮ ᱵᱟᱝᱢᱟ ᱟᱹᱣᱲᱤᱭᱟᱜ ᱫᱚ ᱵᱟᱹᱧ ᱫᱟᱹᱲ ᱟᱠᱟᱫᱟ ᱟᱨ ᱟᱹᱣᱲᱤᱭᱟᱜ ᱫᱚ ᱵᱟᱹᱧ ᱢᱮᱦᱱᱚᱛ ᱟᱠᱟᱫᱟ᱾ ᱦᱮᱸ, ᱟᱯᱮᱭᱟᱜ ᱵᱤᱥᱣᱟᱹᱥ ᱨᱮᱭᱟᱜ ᱥᱟᱢᱟᱝᱟᱜ ᱟᱨ ᱥᱮᱣᱟ ᱠᱟᱹᱢᱤ ᱨᱮᱧ ᱪᱚᱰᱚᱨ ᱚᱪᱚᱜ ᱠᱟᱱ ᱨᱮᱦᱚᱸ, ᱨᱟᱹᱥᱠᱟᱹᱜ ᱠᱟᱹᱱᱟᱹᱧ ᱟᱨ ᱟᱯᱮ ᱥᱟᱱᱟᱢ ᱠᱚ ᱛᱩᱞᱩᱡ ᱤᱧ ᱨᱟᱹᱥᱠᱟᱹ ᱥᱮᱞᱮᱫᱚᱜ ᱠᱟᱱᱟ᱾ ᱚᱱᱠᱟᱜᱮ ᱟᱯᱮ ᱦᱚᱸ ᱨᱟᱹᱥᱠᱟᱹᱜ ᱯᱮ ᱟᱨ ᱤᱧ ᱛᱩᱞᱩᱡ ᱨᱟᱹᱥᱠᱟᱹ ᱥᱮᱞᱮᱫᱚᱜ ᱯᱮ᱾ ᱟᱵᱚ ᱡᱚᱛᱚ ᱠᱚ ᱱᱚᱣᱟ ᱤᱥᱚᱨᱟᱜ ᱠᱟᱛᱷᱟ ᱛᱮ ᱜᱚᱲᱚ ᱟᱞᱮ ᱵᱷᱚᱨ ᱵᱚᱱ ᱢᱟ᱾ ᱟᱨ ᱥᱟᱹᱨᱤᱜᱮ ᱩᱱᱤ ᱫᱚ ᱥᱮᱣᱟ ᱨᱮ, ᱡᱤᱭᱚᱱ ᱨᱮ, ᱟᱞᱮ ᱡᱚᱛᱚ ᱠᱚ ᱥᱮᱞᱮᱫ ᱮᱫ ᱞᱮ ᱛᱟᱦᱮᱸ ᱠᱟᱱᱟ᱾ ᱟᱨ ᱟᱡ ᱦᱚᱸ ᱩᱱᱤᱭᱟᱜ ᱫᱚᱨᱥᱚᱱ ᱨᱮ, ᱩᱱᱤᱭᱟᱜ ᱠᱩᱠᱢᱩ ᱨᱮ ᱟᱥᱚᱜ ᱠᱟᱱ ᱛᱟᱦᱮᱸ ᱠᱟᱱᱟ ᱡᱮ ᱥᱮᱞᱮᱫᱚᱜ ᱛᱩᱞᱩᱡ ᱤᱥᱚᱨᱟᱜ ᱯᱚᱱᱛᱷᱟ ᱟᱵᱚ ᱥᱟᱱᱛᱷᱟᱞ ᱯᱟᱨᱜᱟᱱᱟ ᱨᱮ, ᱦᱚᱲ ᱦᱚᱯᱚᱱ ᱠᱚ ᱛᱟᱞᱟᱨᱮ ᱟᱨ ᱡᱷᱟᱲᱠᱷᱚᱸᱰ ᱨᱮ ᱡᱮᱢᱚᱱ ᱵᱚᱱ ᱯᱩᱨᱟᱹᱣ ᱫᱟᱲᱮᱭᱟᱜ᱾ ᱟᱨ ᱩᱱᱤᱭᱟᱜ ᱱᱚᱣᱟ ᱜᱮ ᱠᱩᱨᱩᱢᱩᱴᱩ ᱛᱟᱦᱮᱸ ᱠᱟᱱᱟ᱾ ᱟᱨ ᱚᱱᱟ ᱤᱭᱟᱹᱛᱮ ᱟᱵᱚ, ᱤᱧ ᱦᱚᱧ ᱟᱥᱚᱜᱼᱟ ᱡᱮ ᱩᱱᱤᱭᱟᱜ ᱠᱩᱠᱢᱩ, ᱩᱱᱤᱭᱟᱜ ᱫᱚᱨᱥᱚᱱ ᱨᱮ ᱡᱟᱣᱜᱮ ᱟᱵᱚ ᱡᱚᱛᱚ ᱵᱚᱱ ᱥᱮᱞᱮᱫᱚᱜ ᱟᱨ ᱡᱟᱣᱜᱮ ᱩᱱᱤᱭᱟᱜ ᱜᱷᱟᱨᱚᱸᱡᱽ ᱟᱨ ᱩᱱᱤ ᱚᱠᱟ ᱟᱵᱚᱣᱟᱜ, ᱟᱵᱚ ᱞᱟᱹᱜᱤᱫ ᱮ ᱥᱟᱨᱮᱡ ᱟᱠᱟᱫ ᱠᱟᱹᱢᱤ, ᱚᱱᱟ ᱠᱚᱵᱚᱱ ᱯᱩᱨᱟᱹᱣ ᱟᱨ ᱵᱚᱱ ᱜᱷᱟᱨᱚᱸᱡᱽ ᱨᱮᱱ ᱠᱚ ᱟᱨ ᱫᱩᱞᱟᱹᱲᱤᱭᱟᱹ ᱠᱚᱵᱚᱱ ᱥᱮᱯᱮᱧ ᱨᱟᱠᱟᱵ ᱠᱚ ᱟᱨ ᱵᱚᱱ ᱜᱚᱲᱚ ᱟᱠᱚ᱾ ᱤᱥᱚᱨ ᱨᱮ ᱥᱟᱨᱦᱟᱣ ᱢᱟ ᱵᱟᱲᱮ ᱦᱩᱭᱩᱜ ᱛᱟᱭᱢᱟ᱾ ᱪᱮᱫ ᱞᱮᱠᱟ ᱯᱟᱥᱴᱚᱨ ᱵᱮᱴᱠᱟᱭ ᱢᱮᱱ ᱠᱮᱫ, ᱫᱩᱢᱠᱟᱹ ᱨᱮ ᱛᱤᱱᱨᱮ ᱥᱮᱵᱟᱭ ᱮᱦᱚᱵ ᱠᱮᱫᱟ, ᱢᱟᱹᱥᱤᱦᱤ ᱦᱚᱲ ᱠᱚ ᱛᱟᱞᱟᱨᱮ ᱵᱷᱮᱜᱟᱨ ᱵᱷᱮᱜᱟᱨ ᱛᱟᱦᱮᱸ ᱠᱟᱱᱟ, ᱢᱟᱰᱮᱨ ᱠᱚ ᱛᱟᱞᱟᱨᱮ ᱵᱷᱮᱜᱟᱨ ᱵᱷᱮᱜᱟᱨ ᱛᱟᱦᱮᱸ ᱠᱟᱱᱟ᱾ ᱟᱨ ᱦᱟᱞᱟᱝᱠᱤ ᱵᱮᱠᱛᱤᱜᱚᱛ ᱨᱩᱯ ᱛᱮ ᱦᱩᱭ ᱫᱟᱲᱮᱭᱟᱜ ᱠᱚ ᱡᱚᱲᱚᱱᱟᱲᱟᱣ ᱠᱚ ᱛᱟᱦᱮᱱ ᱠᱟᱱ ᱛᱟᱦᱮᱸ ᱠᱟᱱᱟ, ᱢᱮᱱᱠᱷᱟᱱ ᱩᱱᱤ ᱦᱤᱡᱩᱜ ᱫᱩᱢᱠᱟᱹ ᱨᱮᱫᱚ ᱢᱤᱫᱴᱮᱡ ᱵᱳᱞᱰ ᱥᱴᱮᱯ ᱛᱟᱦᱮᱸ ᱠᱟᱱᱟ᱾ ᱟᱨ ᱢᱮᱱᱠᱷᱟᱱ ᱟᱨᱦᱚᱸ ᱵᱳᱞᱰ ᱥᱴᱮᱯ ᱟᱨᱦᱚᱸᱭ ᱦᱟᱛᱟᱣ ᱠᱮᱫᱟ ᱛᱤᱱᱨᱮ ᱚᱞ ᱪᱟᱨᱪ ᱠᱚᱢᱤᱴᱤ ᱦᱚᱛᱮᱛᱮ ᱜᱟᱱᱫᱷᱤ ᱢᱚᱭᱫᱟᱱ ᱨᱮ ᱯᱟᱹᱦᱤᱞ ᱫᱚᱢ ᱳᱯᱮᱱ ᱮᱭᱟᱨ ᱢᱤᱴᱤᱝ, ᱡᱮᱵᱟ ᱠᱩᱢᱟᱨᱟᱜ ᱢᱤᱴᱤᱝ ᱦᱩᱭ ᱦᱚᱪᱚ ᱠᱮᱫ᱾ ᱟᱨ ᱱᱚᱣᱟ ᱫᱚ ᱫᱩᱢᱠᱟ ᱨᱮ ᱢᱟᱹᱥᱤᱦᱤ ᱠᱚ ᱞᱟᱹᱜᱤᱫ, ᱥᱟᱱᱛᱟᱞ ᱯᱟᱨᱜᱟᱱᱟ ᱨᱮᱱ ᱠᱚ ᱞᱟᱹᱜᱤᱫ ᱫᱚ ᱢᱤᱫᱴᱮᱡ ᱮᱛᱤᱦᱟᱥᱤᱠ ᱚᱠᱛᱮ ᱛᱟᱦᱮᱸ ᱠᱟᱱᱟ᱾ ᱟᱨ ᱱᱚᱝᱠᱟᱛᱮ ᱡᱚᱛᱚ ᱢᱟᱰᱮᱨ ᱨᱮᱱ ᱠᱚ ᱢᱤᱫ ᱥᱟᱵ ᱥᱟᱢᱴᱟᱣ ᱠᱚ ᱞᱟᱹᱜᱤᱫ ᱩᱱᱤ ᱫᱚᱭ ᱠᱩᱨᱩᱢᱩᱴᱩ ᱠᱮᱫᱟ᱾ ᱟᱨ ᱡᱚᱛᱚ ᱠᱚ ᱥᱟᱶᱛᱮ ᱚᱱᱠᱟ ᱜᱮ ᱠᱟᱹᱢᱤ ᱠᱮᱫᱟ᱾ ᱟᱨ ᱚᱱᱟ ᱤᱭᱟᱹᱛᱮ ᱱᱤᱛᱚᱜ ᱵᱟᱹᱲᱛᱤ ᱥᱚᱢᱚᱭ ᱵᱟᱝ ᱦᱟᱛᱟᱣ ᱠᱟᱛᱮ ᱩᱱᱤ ᱥᱟᱶᱛᱮ ᱟᱨᱦᱚᱸ ᱮᱴᱟᱜ ᱮᱴᱟᱜ ᱢᱟᱰᱮᱨ ᱨᱮᱱ ᱠᱚ ᱠᱟᱹᱢᱤ ᱟᱠᱟᱫᱟ, ᱡᱤᱭᱚᱱ ᱠᱚ ᱠᱷᱮᱢᱟᱣ ᱟᱠᱟᱫᱟ, ᱩᱱᱠᱩ ᱥᱮᱫ ᱠᱷᱚᱱ ᱦᱚᱸ ᱢᱤᱫ ᱵᱟᱨ ᱠᱟᱛᱷᱟ ᱠᱚᱵᱚᱱ ᱟᱸᱡᱚᱢᱟ᱾ ᱟᱨ ᱱᱚᱰᱮ ᱢᱤᱫ ᱵᱟᱨ ᱱᱚᱰᱮ ᱫᱩᱞᱟᱹᱲᱤᱭᱟᱹ ᱠᱚ ᱦᱮᱱᱟᱜ ᱠᱚᱣᱟ, ᱤᱥᱚᱨ ᱨᱮᱱ ᱯᱩᱛᱷᱤ ᱠᱚ ᱦᱮᱱᱟᱜ ᱠᱚᱣᱟ, ᱩᱱᱠᱩ ᱥᱟᱶ ᱠᱷᱚᱱ ᱦᱚᱸ ᱢᱤᱫ ᱵᱟᱨ ᱠᱟᱛᱷᱟ ᱠᱚᱵᱚᱱ ᱟᱸᱡᱚᱢᱟ᱾ ᱟᱨ ᱱᱚᱣᱟ ᱚᱠᱛᱮ ᱨᱮ ᱱᱮᱣᱛᱟᱭᱮᱭᱟ, हम निवेदन करेंगे, मैं निमंत्रित करना चाहूंगा बिशप अरफान जॉन, जो दुमका में सेवा करते हैं। मुस्लिमों के बीच में उनका दर्शन है। यद्यपि पास्टर जॉन सोरेन के साथ उनका व्यक्तिगत रूप से बहुत ही नजदीक के संबंध रहा, सेवा का उन्होंने आनंद उठाया उनके साथ मिल करके। मैं निवेदन करूंगा पास्टर बिशप अरफान जॉन हमारे बीच में दो तीन शब्दों के द्वारा हमें उत्साहित करेंगे। पास्टर अरफान जॉन, बिशप अरफान जॉन। ᱵᱟᱹᱧ ᱧᱮᱞᱮ ᱠᱟᱱᱟ, ᱚᱦᱚᱧ ᱢᱮᱱᱫᱟ, ᱚᱦᱚᱧ ᱢᱮᱱ ᱠᱮᱭᱟ ᱢᱮᱱᱟᱭ ᱥᱮ ᱵᱟᱹᱱᱩᱭᱟ᱾ ᱯᱟᱥᱮᱡ ᱵᱟᱹᱱᱩᱭᱟ᱾ ᱟᱨ ᱡᱩᱫᱤ ᱵᱟᱹᱱᱩᱭ ᱠᱷᱟᱱ, ᱡᱩᱫᱤ ᱦᱮᱱᱟᱭ ᱵᱚᱱ ᱠᱷᱟᱱ, ᱢᱤᱥᱴᱟᱨ ᱟᱞᱯᱷᱨᱮᱰ ᱢᱩᱨᱢᱩ, NLC recording studio ᱨᱮ ᱚᱠᱚᱭ ᱫᱚ ᱠᱟᱹᱢᱤ ᱠᱟᱱ, ᱚᱸᱰᱮ ᱥᱟᱢᱵᱲᱟᱣ ᱠᱟᱱ, ᱟᱹᱭᱩᱨᱤᱡ ᱠᱟᱱᱮ᱾ ᱡᱩᱫᱤ ᱦᱮᱱᱟᱜ ᱢᱮ ᱠᱷᱟᱱ ᱟᱢ ᱞᱟᱹᱭ ᱛᱟᱵᱚᱱ ᱢᱮ, ᱟᱞᱯᱷᱨᱮᱰ ᱢᱩᱨᱢᱩ᱾ ᱯᱟᱥᱮᱡ ᱩᱱᱤ ᱦᱚᱸ ᱵᱟᱭ ᱡᱚᱭᱮᱱ ᱫᱟᱲᱮ ᱟᱠᱟᱫ ᱪᱚ ᱪᱮᱫ ᱪᱚ᱾ ᱟᱪᱪᱷᱟ, ᱟᱨ ᱮᱱᱳᱥ ᱦᱮᱢᱵᱨᱚᱢ, ᱮᱱᱳᱥ ᱦᱮᱢᱵᱨᱚᱢ ᱦᱮᱱᱟᱭ? ᱦᱮᱸ, ᱵᱟᱝᱞᱟᱫᱮᱥ ᱢᱮᱱᱟᱭ ᱜᱮᱭᱟ᱾ ᱴᱷᱤᱠ ᱜᱮᱭᱟ, ᱡᱚᱛᱚ ᱠᱚ ᱡᱚᱦᱟᱨ, ᱵᱟᱝᱞᱟᱫᱮᱥ ᱫᱤᱥᱚᱢ ᱠᱷᱚᱱ᱾ ᱟᱨ ᱛᱮᱦᱮᱧ ᱱᱚᱣᱟ ᱦᱳᱯ ᱯᱷᱚᱨ ᱥᱟᱱᱛᱟᱞ ᱢᱟᱱᱛᱷᱞᱤ ᱱᱚᱣᱟ ᱢᱤᱴᱤᱝ ᱨᱮᱯᱮ ᱡᱚᱲᱟᱣ ᱟᱠᱟᱱ ᱡᱩᱫᱟᱹ ᱡᱩᱫᱟᱹ ᱴᱷᱟᱹᱭ ᱠᱷᱚᱱ, ᱡᱩᱫᱟᱹ ᱡᱩᱫᱟᱹ ᱫᱤᱥᱚᱢ ᱠᱷᱚᱱ, ᱟᱨ ᱚᱱᱟ ᱥᱚᱸᱜᱮ ᱱᱩᱭ ᱟᱵᱚᱨᱮᱱ ᱵᱚᱭᱦᱟ ᱚᱠᱚᱭ ᱨᱮᱵᱷᱟᱨᱮᱱᱰ ᱡᱚᱱ ᱥᱚᱨᱮᱱ ᱵᱚᱱ ᱫᱤᱥᱟᱹ ᱨᱩᱣᱟᱹᱲ ᱤᱫᱤ ᱠᱟᱱ, ᱱᱚᱣᱟ ᱨᱮ ᱡᱚᱛᱚ ᱠᱚ ᱟᱭᱢᱟ ᱢᱟᱱᱚᱛ ᱟᱨ ᱫᱩᱞᱟᱹᱲ ᱡᱚᱦᱟᱨ ᱤᱧ ᱮᱢᱟ ᱯᱮ ᱠᱟᱱᱟ ᱵᱟᱝᱞᱟᱫᱮᱥ ᱫᱤᱥᱚᱢ ᱠᱷᱚᱱ, ᱤᱧ ᱮᱱᱳᱥ ᱦᱮᱢᱵᱨᱚᱢ᱾ ᱟᱹᱰᱤ ᱠᱷᱟᱴᱚ ᱛᱮᱧ ᱞᱟᱹᱭᱟ, ᱟᱭᱢᱟ ᱵᱚᱱ ᱟᱸᱡᱚᱢ ᱠᱟᱫᱟ, ᱟᱨ ᱚᱠᱚᱭ ᱫᱚ ᱟᱹᱰᱤ ᱥᱩᱨ ᱨᱮᱯᱮ ᱛᱟᱦᱮᱸ ᱠᱟᱱᱟ, ᱩᱱᱠᱩ ᱫᱚ ᱟᱨᱦᱚᱸ ᱟᱹᱰᱤ ᱥᱚᱴᱷᱤᱠᱟᱜ ᱥᱮ ᱟᱹᱰᱤ ᱰᱷᱮᱨ ᱫᱚ ᱵᱚᱱ ᱵᱟᱲᱟᱭᱟ ᱩᱱᱤᱭᱟᱜ, ᱩᱱᱤ ᱵᱟᱵᱚᱫ ᱫᱚᱯᱮ ᱵᱟᱲᱟᱭᱟ, ᱟᱨ ᱚᱱᱟ ᱫᱚ ᱤᱧ ᱟᱸᱡᱚᱢ ᱠᱮᱫᱟ᱾ ᱟᱨ ᱩᱱᱤ ᱥᱚᱸᱜᱮ ᱫᱚ ᱟᱹᱰᱤ ᱰᱷᱮᱨ ᱫᱤᱱ ᱨᱮᱭᱟᱜ ᱥᱮ ᱟᱹᱰᱤ ᱟᱭᱢᱟ ᱫᱤᱱ ᱨᱮᱭᱟᱜ ᱩᱯᱨᱩᱢ ᱫᱚ ᱤᱧᱟᱹᱜ ᱫᱚ ᱵᱟᱝ ᱛᱟᱦᱮᱸ ᱠᱟᱱᱟ᱾ ᱟᱨ ᱩᱯᱨᱩᱢ ᱫᱚ ᱦᱩᱭᱱᱟ ᱢᱟᱱᱚᱛᱟᱱ ᱫᱟᱫᱟ ᱥᱩᱥᱤᱞ ᱫᱟᱫᱟ, ᱛᱤᱱ ᱡᱚᱠᱷᱚᱱ ᱵᱟᱝᱞᱟᱫᱮᱥ ᱮ ᱦᱮᱡ ᱮᱱᱟ, ᱩᱱᱤ ᱥᱟᱶᱛᱮ ᱢᱤᱫᱴᱮᱱ ᱩᱯᱨᱩᱢ ᱫᱚ ᱦᱩᱭᱱᱟ᱾ ᱟᱨ ᱚᱱᱠᱟᱛᱮ ᱩᱱᱤ ᱥᱟᱶᱛᱮ ᱡᱚᱯᱲᱟᱣ ᱫᱚ ᱤᱧᱟᱹᱜ ᱦᱩᱭᱱᱟ᱾ ᱟᱨ ᱚᱱᱠᱟᱛᱮ ᱩᱱᱤᱭᱟᱜ, ᱵᱤᱥᱮᱥ ᱠᱟᱛᱮ ᱱᱚᱣᱟ ᱯᱮᱱᱰᱮᱢᱤᱠ ᱛᱤᱱ ᱡᱚᱠᱷᱮᱡ ᱟᱨᱦᱚᱸ ᱥᱟᱹᱨᱫᱤᱭᱮᱱᱟ, ᱚᱱᱟ ᱚᱠᱛᱮ ᱨᱮ ᱛᱷᱚᱲᱟ ᱩᱱᱤ ᱥᱟᱛᱮᱧ ᱨᱚᱲ ᱠᱮᱫᱟ, ᱥᱩᱥᱤᱞ ᱫᱟ ᱥᱟᱛᱮ, ᱡᱮ ᱪᱤᱠᱟᱛᱮ ᱛᱷᱚᱲᱟ ᱱᱤᱭᱟᱹ ᱠᱚ ᱫᱤᱱ ᱨᱮ, ᱱᱤᱭᱟᱹ ᱠᱚ ᱚᱠᱛᱮ ᱨᱮ ᱵᱚᱱ ᱡᱚᱲᱟᱣ ᱫᱟᱲᱮ ᱠᱚᱜᱼᱟ, ᱱᱚᱣᱟ ᱤᱞᱮᱠᱴᱨᱚᱱᱤᱠ ᱰᱤᱵᱷᱟᱭᱤᱥ ᱠᱚᱛᱮ, ᱡᱩᱢ ᱥᱮ ᱱᱚᱣᱟ ᱠᱚ ᱚᱠᱟ ᱥᱳᱥᱟᱞ ᱢᱤᱰᱤᱭᱟ ᱠᱚ ᱢᱮᱱᱟᱜᱼᱟ, ᱡᱩᱫᱤ ᱟᱵᱚ ᱦᱚᱲ ᱦᱚᱯᱚᱱ ᱠᱚ ᱡᱩᱫᱟᱹ ᱡᱩᱫᱟᱹ ᱫᱤᱥᱚᱢ ᱨᱮᱱ ᱵᱚᱱ ᱡᱚᱲᱟᱣ ᱫᱟᱲᱮ ᱞᱮᱱᱠᱷᱟᱱ, ᱟᱨ ᱚᱱᱟ ᱥᱮᱫ ᱞᱮᱠᱟ ᱛᱮᱜᱮ ᱛᱟᱭᱱᱚᱢ ᱛᱮ ᱵᱟᱹᱭ ᱵᱟᱹᱭ ᱛᱮ ᱩᱱᱤ ᱢᱟᱱᱚᱛᱟᱱ ᱡᱚᱱ ᱫᱟᱫᱟ ᱥᱟᱛᱮ ᱦᱚᱸ ᱩᱯᱨᱩᱢ ᱫᱚ ᱦᱩᱭᱱᱟ᱾ ᱟᱨ ᱤᱱᱟᱹ ᱞᱟᱦᱟ ᱨᱮᱫᱚ ᱛᱷᱚᱲᱟ ᱤᱧ ᱦᱚᱸ ᱤᱭᱩᱴᱤᱭᱩᱵ ᱨᱮᱫᱚ ᱱᱚᱣᱟ ᱦᱳᱯ ᱯᱷᱚᱨ ᱥᱟᱱᱛᱟᱞ ᱱᱚᱣᱟ ᱪᱮᱱᱮᱞ ᱫᱚᱧ ᱧᱮᱞ ᱠᱟᱫ ᱛᱟᱦᱮᱱᱟ᱾ ᱟᱨ ᱚᱱᱟ ᱫᱚ ᱥᱩᱥᱤᱞ ᱫᱟ ᱠᱷᱟᱹᱛᱤᱨ ᱛᱮᱜᱮ, ᱩᱱᱤ ᱥᱮᱸᱫᱽᱨᱟᱭ ᱛᱮᱜᱮ ᱥᱮᱱ ᱠᱟᱛᱮ ᱜᱮ ᱚᱸᱰᱮ ᱫᱚ ᱚᱱᱟ ᱪᱮᱱᱮᱞ ᱵᱟᱵᱚᱫ ᱫᱚᱧ ᱵᱟᱲᱟᱭ ᱠᱮᱫᱟ, ᱦᱳᱯ ᱯᱷᱚᱨ ᱥᱟᱱᱛᱟᱞ᱾ ᱟᱨ ᱟᱹᱰᱤ ᱢᱚᱡᱽ ᱤᱧ ᱵᱩᱡᱷᱟᱹᱣ ᱠᱮᱫᱟ, ᱟᱹᱰᱤ ᱢᱚᱡᱽ ᱢᱤᱫᱴᱮᱱ ᱧᱩᱛᱩᱢ ᱦᱳᱯ ᱯᱷᱚᱨ ᱥᱟᱱᱛᱟᱞ᱾ ᱟᱨ ᱮᱠᱮᱱ ᱦᱚᱲ ᱦᱚᱯᱚᱱ ᱠᱚ ᱞᱟᱹᱜᱤᱫ ᱱᱚᱣᱟ ᱯᱞᱟᱴᱯᱷᱚᱨᱢ ᱫᱚ ᱢᱤᱫᱴᱮᱱ ᱚᱞᱨᱮᱰᱤ ᱛᱮᱭᱟᱨ ᱴᱷᱤᱠ ᱟᱠᱟᱱᱟ᱾ ᱟᱨ ᱚᱸᱰᱮ ᱢᱤᱫ ᱵᱟᱨ ᱵᱷᱤᱰᱤᱭᱳ ᱫᱚ ᱟᱯᱞᱳᱰ ᱛᱟᱦᱮᱸ ᱠᱟᱱᱟ, ᱟᱨ ᱩᱱᱤ ᱡᱚᱱ ᱫᱟᱫᱟ ᱵᱟᱵᱩ ᱩᱱᱤᱭᱟᱜ ᱤᱱᱴᱟᱨᱵᱷᱤᱭᱩ ᱚᱸᱰᱮᱧ ᱧᱮᱞ ᱠᱮᱫᱟ᱾ ᱟᱨ ᱩᱱ ᱡᱚᱠᱷᱮᱡ ᱯᱟᱹᱦᱤᱞ ᱫᱚ ᱩᱱᱤᱭᱟᱜ ᱯᱷᱮᱥ ᱫᱚ ᱥᱚᱨᱟᱥᱚᱨᱤᱧ ᱧᱮᱞ ᱠᱮᱫᱟ ᱚᱸᱰᱮ ᱤᱭᱩᱴᱤᱭᱩᱵ ᱢᱟᱫᱽᱫᱷᱚᱢ ᱛᱮ, ᱚᱱᱟ ᱪᱮᱱᱮᱞ ᱢᱟᱫᱽᱫᱷᱚᱢ ᱛᱮ᱾ ᱟᱨ ᱚᱱᱠᱟᱛᱮ ᱵᱟᱹᱭ ᱵᱟᱹᱭ ᱛᱮ ᱛᱤᱱ ᱡᱚᱠᱷᱮᱡ ᱱᱚᱣᱟ ᱯᱮᱱᱰᱮᱢᱤᱠ ᱨᱮ ᱚᱠᱟ ᱦᱳᱯ ᱯᱷᱚᱨ ᱥᱟᱱᱛᱟᱞ ᱱᱚᱣᱟ ᱯᱞᱟᱴᱯᱷᱚᱨᱢ ᱦᱚᱛᱮ ᱛᱮ ᱯᱟᱹᱦᱤᱞ ᱢᱤᱴᱤᱝ ᱦᱩᱭᱱᱟ ᱚᱱᱟ ᱚᱠᱛᱮ ᱨᱮ, ᱟᱨ ᱩᱱ ᱥᱚᱢᱚᱭ ᱫᱚ ᱥᱚᱨᱟᱥᱚᱨᱤ ᱜᱟᱞᱢᱟᱨᱟᱣ ᱫᱚ ᱦᱩᱭᱱᱟ᱾ ᱟᱨ ᱵᱟᱹᱭ ᱵᱟᱹᱭ ᱛᱮᱫᱚ ᱩᱱᱤ ᱥᱚᱢᱯᱚᱨᱠᱮ ᱤᱧ ᱫᱚ ᱵᱟᱰᱟᱭᱤᱧ ᱮᱦᱚᱵ ᱮᱱᱟ᱾ ᱟᱨ ᱡᱮᱦᱮᱛᱩ ᱱᱚᱣᱟ BNLC church ᱨᱮᱱ ᱤᱧ ᱦᱚᱸ ᱞᱩᱛᱷᱟᱨᱟᱱ ᱪᱟᱨᱪ, ᱟᱨ ᱵᱟᱝᱞᱟᱫᱮᱥ, ᱤᱱᱰᱤᱭᱟ, ᱱᱮᱯᱟᱞ ᱨᱮᱫᱚ ᱱᱚᱣᱟ ᱯᱮᱭᱟ ᱞᱩᱛᱷᱟᱨᱟᱱ ᱪᱟᱨᱪ ᱫᱚ ᱢᱤᱫᱴᱮᱱ ᱡᱚᱯᱲᱟᱣ ᱫᱚ ᱛᱟᱦᱮᱸ ᱠᱟᱱᱟ᱾ NELC ᱫᱚ ᱢᱟᱫᱟᱨ ᱪᱟᱨᱪ ᱛᱟᱦᱮᱸ ᱠᱟᱱᱟ ᱱᱚᱣᱟ BNLC ᱨᱮᱭᱟᱜ, ᱚᱱᱠᱟᱜᱮ ᱱᱮᱯᱟᱞ ᱨᱮᱦᱚᱸ NELC ᱟᱨ ᱢᱤᱫᱴᱮᱡ᱾ ᱟᱨ ᱚᱸᱰᱮ ᱢᱟᱱᱚᱛᱟᱱ ᱫᱟᱫᱟ ᱡᱳᱥᱮᱯᱷ, ᱨᱮᱵᱷᱟᱨᱮᱱᱰ ᱡᱳᱥᱮᱯᱷ ᱵᱤᱥᱚᱯ ᱥᱚᱨᱮᱱ, ᱱᱩᱭ ᱦᱚᱸ ᱢᱮᱱᱟᱭᱟ᱾ ᱟᱨ ᱛᱟᱭᱚᱢ ᱛᱮᱧ ᱵᱩᱡᱷᱟᱹᱣ ᱠᱮᱫᱟ, ᱚ, ᱱᱩᱠᱩ ᱫᱚᱠᱚ ᱵᱚᱭᱦᱟ ᱠᱟᱱᱟ᱾ ᱤᱱᱠᱟᱛᱮ ᱰᱮᱵᱷᱤᱰ ᱫᱟ ᱦᱚᱸᱧ ᱩᱨᱩᱢ ᱠᱮᱫᱮᱭᱟ᱾ ᱟᱫᱚ ᱩᱱ ᱡᱚᱠᱷᱮᱡ ᱫᱚ ᱟᱨᱦᱚᱸᱧ ᱯᱩᱥᱴᱟᱹᱣ ᱮᱱᱟ, ᱡᱚᱱ ᱫᱟᱫᱟ ᱫᱚ ᱚᱠᱟ ᱞᱮᱠᱟᱱ ᱜᱷᱟᱨᱚᱸᱡᱽ ᱨᱮᱱᱮ ᱛᱟᱦᱮᱸ ᱠᱟᱱᱟ ᱟᱨ ᱚᱠᱟ ᱠᱷᱚᱡ ᱱᱩᱭᱟᱜ ᱨᱮᱦᱮᱫ ᱫᱚ᱾ ᱟᱨ ᱱᱩᱱᱟᱹᱜ ᱢᱤᱫᱴᱮᱱ ᱯᱟᱹᱛᱭᱟᱹᱣ ᱨᱮ ᱥᱟᱹᱵᱩᱛ ᱢᱤᱫᱴᱮᱱ ᱠᱮᱴᱮᱡ ᱦᱚᱲ ᱫᱚ ᱧᱮᱞ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱨ ᱛᱤᱱ ᱡᱚᱠᱷᱮᱡ ᱱᱚᱣᱟ ᱯᱞᱟᱴᱯᱷᱚᱨᱢ ᱨᱮᱞᱮ ᱡᱚᱲᱟᱣ ᱮᱱᱟ, ᱡᱩᱫᱟᱹ ᱡᱩᱫᱟᱹ ᱫᱤᱥᱚᱢ ᱠᱷᱚᱱ, ᱡᱩᱫᱟᱹ ᱡᱩᱫᱟᱹ ᱴᱷᱟᱹᱭ ᱠᱷᱚᱱ, ᱟᱨ ᱦᱚᱲ ᱦᱚᱯᱚᱱ ᱠᱚ, ᱞᱤᱰᱟᱨ ᱠᱚ ᱛᱤᱱ ᱡᱚᱠᱷᱮᱡ ᱧᱮᱞ ᱠᱮᱫ ᱠᱚᱣᱟ, ᱥᱩᱥᱤᱞ ᱫᱟ ᱢᱟᱱᱚᱛᱟᱱ ᱟᱨᱦᱚᱸ ᱟᱭᱢᱟ, ᱟᱨ ᱩᱱ ᱡᱚᱠᱷᱮᱡ ᱫᱚ ᱟᱹᱰᱤ ᱨᱟᱹᱥᱠᱟᱹᱧ ᱵᱩᱡᱷᱟᱹᱣ ᱠᱮᱫᱟ ᱡᱮ ᱦᱚᱲ ᱦᱚᱯᱚᱱ ᱠᱚ, ᱦᱮᱸ, ᱟᱭᱢᱟ ᱵᱚᱪᱷᱚᱨ ᱞᱟᱦᱟᱨᱮ ᱢᱤᱥᱚᱱ ᱫᱚ ᱠᱟᱹᱢᱤ ᱮᱦᱚᱵ ᱠᱟᱫᱟ ᱱᱚᱣᱟ ᱦᱚᱲ ᱦᱚᱯᱚᱱ ᱠᱚ ᱛᱟᱞᱟᱨᱮ, ᱥᱟᱱᱛᱟᱞ ᱯᱟᱨᱜᱟᱱᱟ ᱟᱨ ᱱᱚᱝᱠᱟᱛᱮ ᱦᱚᱲ ᱦᱚᱯᱚᱱ ᱠᱚ ᱛᱟᱞᱟᱨᱮ ᱵᱷᱟᱹᱜᱤ ᱥᱚᱢᱵᱟᱫ ᱦᱮᱡ ᱮᱱᱟ ᱤᱥᱚᱨᱟᱜ ᱨᱟᱡᱚᱥᱴᱤ ᱨᱮᱭᱟᱜ᱾ ᱟᱨ ᱱᱤᱛᱚᱜ ᱯᱟᱹᱛᱭᱟᱹᱣ ᱨᱮ ᱞᱤᱰᱟᱨ ᱠᱚ ᱱᱩᱱᱟᱹᱜ ᱢᱚᱡᱽ ᱡᱟᱭᱜᱟ ᱨᱮ, ᱢᱤᱫᱴᱮᱱ ᱠᱮᱴᱮᱡ ᱡᱟᱭᱜᱟ ᱨᱮ, ᱱᱩᱱᱟᱹᱜ ᱥᱚᱨᱚᱥ ᱡᱟᱭᱜᱟ ᱨᱮᱠᱚ ᱥᱮᱴᱮᱨ ᱠᱟᱱᱟ᱾ ᱠᱚ ᱦᱟᱨᱟ ᱨᱟᱠᱟᱵ ᱠᱟᱱᱟ, ᱱᱚᱣᱟ ᱧᱮᱞᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱨ ᱩᱱ ᱡᱚᱠᱷᱮᱡ ᱤᱧ ᱢᱮᱱ ᱠᱮᱫᱟ, ᱤᱧ ᱞᱮᱠᱟᱱ ᱟᱨᱦᱚᱸ ᱟᱭᱢᱟ ᱦᱚᱲ, ᱤᱧ ᱚᱠᱟ ᱦᱚᱨ ᱨᱮ ᱢᱤᱱᱟᱹᱧᱟ, ᱚᱱᱠᱟᱱ ᱠᱚ ᱟᱭᱢᱟ ᱦᱚᱲ ᱫᱚᱧ ᱧᱟᱢ ᱠᱮᱫ ᱠᱚᱣᱟ, ᱟᱭᱢᱟ ᱜᱟᱛᱮ ᱫᱚᱧ ᱧᱟᱢ ᱠᱮᱫ ᱠᱚᱣᱟ᱾ ᱟᱨ ᱤᱧ ᱫᱚ ᱟᱹᱰᱤ ᱟᱹᱰᱤ ᱠᱮᱴᱮᱡ ᱤᱧ ᱵᱩᱡᱷᱟᱹᱣ ᱠᱮᱫᱟ ᱩᱱ ᱡᱚᱠᱷᱮᱡ ᱫᱚ, ᱟᱹᱰᱤ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱡᱟᱠ, ᱤᱧᱟᱹᱜ ᱱᱚᱣᱟ ᱡᱟᱨᱱᱤ ᱨᱮ ᱟᱨᱦᱚᱸ ᱟᱭᱢᱟ ᱦᱚᱲ ᱢᱮᱱᱟᱜ ᱠᱚᱣᱟ ᱡᱩᱫᱟᱹ ᱡᱩᱫᱟᱹ ᱴᱷᱟᱹᱭ ᱨᱮ᱾ ᱤᱧ ᱦᱚᱸ ᱚᱱᱠᱟᱱᱟᱜ ᱢᱤᱫᱴᱮᱡ ᱠᱩᱠᱢᱩ, ᱡᱮᱢᱚᱱ ᱦᱚᱲ ᱦᱚᱯᱚᱱ ᱠᱚ ᱡᱮᱢᱚᱱ ᱥᱟᱹᱫᱷᱤᱱ ᱠᱚ ᱦᱩᱭ ᱫᱟᱲᱮᱭᱟᱜ, ᱚᱠᱟᱴᱟᱜ ᱡᱚᱱ ᱫᱟᱫᱟ ᱦᱚᱛᱮᱛᱮ ᱥᱮ ᱚᱱᱟ ᱚᱠᱛᱮ ᱨᱮ ᱚᱠᱚᱭ ᱠᱚ ᱞᱤᱰᱟᱨ ᱠᱚᱯᱮ ᱡᱚᱲᱟᱣ ᱞᱮᱱ ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱱᱚᱣᱟ ᱠᱩᱠᱢᱩ ᱱᱤᱭᱮ ᱟᱨ ᱱᱚᱣᱟ ᱯᱞᱟᱴᱯᱷᱚᱨᱢ ᱵᱟᱸᱫᱷᱟᱣ ᱮᱱ᱾ ᱟᱨ ᱚᱱᱟᱨᱮ ᱤᱧ ᱦᱚᱸ ᱥᱮ ᱵᱟᱝᱞᱟ ᱫᱤᱥᱚᱢ ᱠᱷᱚᱱ ᱟᱞᱮ ᱦᱚᱸ, ᱟᱞᱮ ᱞᱮ ᱡᱚᱲᱟᱣ ᱮᱱᱟ ᱱᱚᱣᱟ᱾ ᱟᱨ ᱱᱤᱛᱚᱜ ᱱᱚᱣᱟ ᱢᱩᱵᱷᱢᱮᱱᱴ ᱫᱚ ᱞᱟᱦᱟ ᱪᱟᱞᱟᱜ ᱠᱟᱱᱟ, ᱚᱠᱟᱴᱟᱜ ᱡᱚᱱ ᱫᱟᱫᱟ ᱚᱠᱟᱭ ᱠᱩᱠᱢᱩᱭ ᱧᱮᱞ ᱞᱮᱫ ᱥᱮ ᱚᱱᱟ ᱚᱠᱛᱮ ᱨᱮ ᱚᱠᱚᱭ ᱠᱚ ᱞᱤᱰᱟᱨ ᱠᱚᱯᱮ ᱛᱟᱦᱮᱸ ᱠᱟᱱ, ᱟᱞᱮ ᱵᱟᱝᱞᱟ ᱫᱤᱥᱚᱢ ᱦᱚᱸ ᱚᱱᱟ ᱥᱚᱸᱜᱮ ᱞᱮ ᱡᱚᱲᱟᱣ ᱠᱟᱱᱟ᱾ ᱥᱟᱹᱨᱤᱜᱮ ᱱᱚᱣᱟ ᱚᱠᱟᱴᱟᱜ 4MS ᱠᱚᱭᱡᱚᱝ ᱦᱚᱸ ᱦᱩᱭᱩᱜ ᱠᱟᱱᱟ ᱡᱟᱣᱜᱮ, ᱟᱨ ᱱᱚᱣᱟ ᱨᱮᱭᱟᱜ ᱢᱤᱫᱴᱮᱡ ᱜᱮ ᱥᱮ ᱱᱚᱣᱟ ᱦᱳᱯ ᱯᱷᱚᱨ ᱥᱟᱱᱛᱟᱞ ᱨᱮᱭᱟᱜ ᱚᱠᱟ ᱵᱷᱤᱥᱚᱱ ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱱᱤᱛᱚᱜ ᱫᱚ ᱱᱚᱣᱟ ᱠᱚᱫᱚ ᱡᱚᱛᱚ ᱟᱵᱚ ᱚᱠᱚᱭ ᱠᱚ ᱞᱤᱰᱟᱨ ᱠᱚ ᱥᱮ ᱟᱹᱭᱩᱨ ᱠᱚ ᱢᱮᱱᱟᱜ ᱵᱚᱱ, ᱟᱵᱚᱣᱟᱜ ᱡᱟᱣ ᱦᱤᱞᱳᱜ ᱨᱮᱭᱟᱜ ᱠᱚᱭᱡᱚᱝ ᱨᱮ ᱱᱚᱣᱟ ᱠᱩᱠᱢᱩ ᱫᱚ ᱱᱤᱛᱚᱜ ᱫᱚ ᱵᱚᱞᱚ ᱟᱠᱟᱱᱟ᱾ ᱮᱠᱮᱱ ᱚᱱᱟ ᱢᱤᱫᱴᱮᱡ ᱥᱚᱢᱚᱭ ᱚᱠᱟᱴᱟᱜ ᱢᱮᱱᱟᱜ, ᱵᱟᱝᱞᱟ ᱫᱤᱥᱚᱢ ᱫᱚ 7:30 ᱨᱮ 4 ᱢᱤᱱᱤᱴ ᱞᱟᱹᱜᱤᱫ ᱠᱚᱭᱡᱚᱝ, ᱤᱱᱰᱤᱭᱟ ᱨᱮᱦᱚᱸ ᱢᱤᱫᱴᱮᱱ ᱴᱟᱭᱤᱢ ᱥᱮ ᱱᱮᱯᱟᱞ ᱨᱮᱦᱚᱸ᱾ ᱢᱮᱱᱠᱷᱟᱱ ᱱᱚᱣᱟ ᱠᱩᱠᱢᱩ ᱫᱚ ᱱᱤᱛᱚᱜ ᱤᱧᱟᱹᱜ ᱠᱚᱭᱡᱚᱝ ᱨᱮᱭᱟᱜ, ᱮᱴᱟᱜ ᱠᱚᱭᱡᱚᱝ ᱚᱠᱛᱮ ᱨᱮᱦᱚᱸ ᱱᱚᱣᱟ ᱵᱷᱤᱥᱚᱱ ᱫᱚ ᱵᱚᱞᱚ ᱟᱠᱟᱱᱟ᱾ ᱟᱨ ᱟᱹᱰᱤ ᱨᱟᱹᱥᱠᱟᱹ ᱢᱤᱫᱴᱮᱱ ᱡᱮ ᱱᱚᱝᱠᱟᱱᱟᱜ ᱢᱤᱫᱴᱮᱱ ᱯᱞᱟᱴᱯᱷᱚᱨᱢ ᱨᱮᱵᱚᱱ ᱡᱚᱲᱟᱣ ᱫᱟᱲᱮ ᱠᱟᱫᱟ᱾ ᱟᱨ ᱚᱠᱚᱭ ᱠᱚᱫᱚ ᱚᱱᱟ ᱨᱮᱱ ᱟᱹᱭᱩᱨ ᱠᱚᱯᱮ ᱛᱟᱦᱮᱸ ᱠᱟᱱ ᱯᱟᱹᱦᱤᱞ ᱨᱮ, ᱵᱤᱥᱮᱥ ᱠᱟᱭᱛᱮ ᱡᱚᱱ ᱫᱟ, ᱥᱩᱥᱤᱞ ᱫᱟ, ᱟᱭᱢᱟ ᱡᱚᱦᱟᱨ ᱤᱧ ᱮᱢᱟᱯᱮ ᱠᱟᱱᱟ᱾ ᱵᱤᱥᱮᱥ ᱠᱟᱭᱛᱮ ᱡᱚᱱ ᱫᱟ, ᱚᱠᱚᱭ ᱫᱚ ᱵᱟᱹᱜᱤ ᱟᱠᱟᱫ ᱵᱚᱱᱟᱭ, ᱢᱮᱱᱠᱷᱟᱱ ᱤᱧᱟᱹᱜ ᱦᱩᱫᱤᱥ, ᱩᱱᱤ ᱫᱚ ᱢᱤᱫᱴᱮᱱ ᱨᱟᱹᱥᱠᱟᱹ ᱫᱚᱭ ᱵᱩᱡᱷᱟᱹᱣ ᱞᱮᱫᱟ, ᱢᱤᱫᱴᱮᱱ ᱢᱚᱡᱽ ᱫᱚᱭ ᱵᱩᱡᱷᱟᱹᱣ ᱞᱮᱫᱟ ᱡᱮ ᱚᱠᱟᱴᱟᱜ ᱠᱩᱠᱢᱩ ᱚᱱᱟ ᱫᱚ ᱥᱟᱹᱨᱤᱭᱟᱜ ᱜᱚᱜ ᱪᱟᱞᱟᱜ ᱠᱟᱱᱟ ᱟᱨ ᱚᱱᱟ ᱫᱚ ᱯᱟᱥᱱᱟᱣ ᱤᱫᱤᱜ ᱠᱟᱱᱟ, ᱱᱚᱣᱟ ᱯᱟᱥᱱᱟᱣ ᱡᱟᱭᱜᱟ ᱨᱮ ᱪᱟᱞᱟᱣ ᱠᱟᱱᱟ᱾ ᱟᱞᱮ ᱛᱤᱱ ᱡᱚᱠᱷᱮᱡ ᱡᱟᱣᱜᱮ ᱥᱩᱠᱩᱞᱵᱟᱨ ᱠᱟᱛᱮ ᱞᱮ 7:30 ᱥᱚᱢᱚᱭ ᱡᱩᱢ ᱢᱤᱴᱤᱝ ᱨᱮᱞᱮ ᱢᱤᱴᱤᱝ ᱮᱫ ᱛᱟᱦᱮᱱᱟ, ᱟᱨ ᱩᱱᱤᱭᱟᱜ ᱟᱹᱰᱤ ᱮᱠᱴᱤᱵᱷ ᱨᱳᱞ ᱫᱚ ᱛᱟᱦᱮᱸ ᱠᱟᱱ ᱛᱟᱭᱟ᱾ ᱟᱭᱢᱟ ᱥᱚᱢᱚᱭ ᱤᱧ ᱛᱟᱹᱝᱠᱷᱤᱣ ᱠᱟᱫᱟ, ᱟᱞᱮ ᱮᱴᱟᱜ ᱠᱚ ᱚᱠᱚᱭ ᱠᱚ ᱚᱱᱟ ᱴᱤᱢ ᱨᱮᱞᱮ ᱛᱟᱦᱮᱸ ᱠᱟᱱ, ᱟᱞᱮ ᱡᱩᱫᱤ ᱛᱷᱚᱲᱟ ᱚᱱᱟ ᱞᱟᱭᱤᱱ ᱠᱷᱚᱡ, ᱴᱨᱮᱠ ᱠᱷᱚᱡ ᱮᱴᱟᱜ ᱥᱮᱫ ᱯᱟᱥᱮᱡ ᱞᱮ ᱜᱟᱡᱮᱲᱚᱜ ᱠᱟᱱᱟ, ᱚᱱᱠᱟᱱᱟᱜ ᱮ ᱵᱩᱡᱷᱟᱹᱣᱮᱫ ᱠᱟᱱ ᱠᱷᱟᱡ ᱜᱮ ᱩᱱᱤ ᱫᱚ ᱟᱨᱦᱚᱸᱭ ᱥᱚᱡᱷᱮᱭᱮᱫ ᱞᱮ ᱛᱟᱦᱮᱱᱟ᱾ ᱱᱚᱝᱠᱟᱱᱟᱜ ᱨᱳᱞ ᱫᱚᱧ ᱧᱮᱞ ᱠᱟᱫ ᱛᱟᱦᱮᱱᱟ ᱚᱱᱟ ᱚᱠᱛᱮ ᱨᱮ ᱩᱱᱤᱭᱟᱜ᱾ ᱟᱨ ᱟᱹᱰᱤ ᱟᱸᱴᱤᱧ ᱯᱷᱤᱞ ᱠᱟᱜ ᱛᱟᱦᱮᱱᱟ ᱩᱱᱤ ᱫᱚ ᱢᱤᱫᱴᱮᱱ ᱞᱤᱰᱤᱝ ᱡᱟᱭᱜᱟ ᱨᱮ ᱛᱟᱦᱮᱸ ᱠᱟᱱᱟ, ᱟᱨ ᱩᱱᱤᱭᱟᱜ ᱟᱹᱭᱩᱨ ᱫᱚ ᱟᱹᱰᱤ ᱟᱹᱰᱤ ᱯᱟᱨᱯᱷᱮᱠᱴ ᱢᱤᱫᱴᱮᱱ ᱟᱹᱭᱩᱨ ᱫᱚ ᱛᱟᱦᱮᱸ ᱠᱟᱱ ᱛᱟᱭᱟ᱾ ᱟᱨ ᱚᱱᱟ ᱫᱚ ᱟᱞᱮᱭᱟᱜ ᱴᱤᱢ ᱢᱤᱴᱤᱝ ᱠᱚᱨᱮ ᱦᱚᱸ ᱤᱧ ᱧᱮᱞ ᱠᱟᱫᱮᱭᱟ᱾ ᱚᱱᱟᱛᱮ ᱥᱟᱹᱨᱤᱜᱮ ᱟᱹᱰᱤ ᱟᱹᱰᱤ ᱵᱷᱟᱵᱽᱱᱟ, ᱱᱚᱣᱟ ᱫᱚ ᱟᱹᱰᱤ ᱟᱪᱠᱟ, ᱱᱚᱝᱠᱟ ᱫᱚ ᱤᱧ ᱦᱚᱸ ᱵᱟᱹᱧ ᱦᱩᱫᱤᱥ ᱠᱟᱫ ᱛᱟᱦᱮᱱᱟ ᱡᱮ ᱱᱚᱝᱠᱟ ᱟᱪᱠᱟ ᱜᱮ ᱥᱮ ᱱᱚᱝᱠᱟ ᱩᱱᱟᱹᱜ ᱩᱥᱟᱹᱨᱟ ᱱᱩᱭᱟᱜ ᱱᱚᱣᱟ ᱫᱚ ᱦᱩᱭᱩᱜᱼᱟ, ᱟᱵᱚᱭ ᱵᱟᱹᱜᱤᱭᱟᱵᱚᱱᱟ᱾ ᱢᱮᱱᱠᱷᱟᱱ ᱮᱱᱦᱚᱸ ᱯᱨᱚᱵᱷᱩᱣᱟᱜ ᱥᱟᱱᱟ, ᱵᱟᱵᱚᱱ ᱵᱟᱲᱟᱭᱟ ᱡᱚᱛᱚ ᱫᱚ, ᱯᱨᱚᱵᱷᱩ ᱟᱵᱚ ᱴᱷᱮᱱ ᱵᱟᱭ ᱥᱚᱫᱚᱨ ᱠᱟᱫᱟ ᱡᱚᱛᱚ ᱫᱚ, ᱚᱠᱚᱭ ᱚᱠᱟ ᱥᱚᱢᱚᱭ ᱱᱚᱣᱟ ᱫᱷᱟᱹᱨᱛᱤ ᱯᱩᱨᱤ ᱵᱟᱹᱜᱤ ᱞᱟᱜᱟᱣ ᱵᱚᱱᱟ᱾ ᱢᱮᱱᱠᱷᱟᱱ ᱢᱤᱢᱤᱫ ᱮᱥᱟᱭᱤᱱᱢᱮᱱᱴ ᱫᱚᱭ ᱮᱢ ᱠᱟᱜ ᱵᱚᱱᱟ ᱡᱩᱫᱟᱹ ᱡᱩᱫᱟᱹ ᱦᱚᱲ ᱞᱟᱹᱜᱤᱫ᱾ ᱟᱨ ᱤᱧ ᱢᱮᱱᱟ ᱡᱚᱱ ᱫᱟᱫᱟ ᱚᱱᱟ ᱫᱚᱭ, ᱚᱱᱟ ᱮᱥᱟᱭᱤᱱᱢᱮᱱᱴ ᱫᱚ ᱤᱧᱟᱹᱜ ᱦᱩᱫᱤᱥ ᱩᱱᱤ ᱫᱚᱭ ᱯᱩᱨᱟᱹᱣ ᱠᱟᱜ ᱛᱟᱦᱮᱱᱟ᱾ ᱟᱨ ᱚᱱᱟ ᱠᱷᱟᱹᱛᱤᱨ ᱛᱮᱜᱮ ᱯᱨᱚᱵᱷᱩ ᱫᱚ ᱱᱚᱣᱟ ᱫᱷᱟᱹᱨᱛᱤ ᱠᱷᱚᱱ ᱤᱫᱤ ᱠᱮᱫᱮᱭᱟ᱾ ᱟᱨ ᱢᱤᱫᱴᱮᱡ ᱜᱷᱚᱴᱚᱱᱟ ᱠᱷᱟᱹᱞᱤᱧ ᱞᱟᱹᱭᱟ ᱟᱨᱤᱧ ᱢᱩᱪᱟᱹᱫᱟ᱾ ᱟᱫᱚ ᱡᱟᱣᱜᱮ ᱟᱞᱮ ᱫᱚ ᱥᱩᱠᱚᱞᱵᱟᱨ ᱞᱮ ᱡᱚᱲᱟᱜᱼᱟ, ᱟᱫᱚ 7:30 ᱦᱩᱭ ᱞᱮᱱᱠᱷᱟᱱ ᱜᱮ᱾ ᱟᱫᱚ ᱢᱤᱫ ᱫᱤᱱ ᱚᱱᱠᱟ ᱤᱧ ᱦᱚᱧ ᱵᱚᱞᱚᱭᱮᱱᱟ ᱡᱩᱢ ᱨᱮ, ᱚᱴᱳᱢᱮᱴᱤᱠ ᱚᱱᱟ ᱫᱚ ᱥᱟᱭᱤᱱ ᱤᱱᱚᱜᱼᱟ᱾ ᱟᱨ ᱤᱧ ᱵᱚᱞᱚᱭᱮᱱᱟ, ᱚᱠᱚᱭ ᱦᱚᱸ ᱵᱟᱹᱱᱩᱜ ᱠᱚᱣᱟ᱾ ᱢᱤᱫ ᱜᱷᱟᱹᱲᱤ ᱯᱚᱨᱮᱧ ᱧᱮᱞᱮ ᱠᱟᱱᱟ ᱡᱚᱱ ᱫᱟᱫᱟ᱾ ᱤᱱᱟᱹ ᱠᱟᱛᱮ ᱟᱨ ᱵᱩᱜᱤ ᱡᱩᱫᱟᱹ ᱜᱟᱞᱢᱟᱨᱟᱣ, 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 ᱟᱨ ᱚᱱᱠᱟ ᱜᱮ ᱛᱤᱱ ᱡᱚᱠᱷᱮᱡ ᱚᱠᱚᱭ ᱠᱚᱞᱮ ᱞᱟᱦᱟ ᱞᱮ ᱵᱚᱞᱚᱜᱼᱟ, ᱟᱫᱚ ᱛᱷᱚᱲᱟ ᱠᱚᱭ ᱡᱚᱝ, ᱟᱨ ᱞᱤᱧ ᱠᱚᱭ ᱠᱮᱫᱟ 7:30 ᱨᱮ ᱚᱠᱟᱴᱟᱜ 4 ᱢᱤᱱᱤᱴ ᱨᱮᱭᱟᱜ, ᱟᱨ ᱚᱱᱠᱟ ᱠᱟᱛᱮ ᱵᱩᱜᱤ ᱡᱩᱫᱟᱹ ᱜᱟᱞᱢᱟᱨᱟᱣ, ᱟᱫᱚ ᱞᱤᱧ ᱦᱩᱫᱤᱥ ᱫᱟ ᱯᱟᱥᱮ ᱟᱨᱦᱚᱸ ᱠᱚ ᱡᱚᱲᱟᱜᱼᱟ᱾ ᱢᱮᱱᱠᱷᱟᱱ ᱮᱱᱦᱤᱞᱳᱜ ᱯᱩᱨᱟᱹ 1 ᱜᱷᱚᱱᱴᱟ ᱥᱚᱢᱚᱭ ᱪᱟᱞᱟᱣᱱᱟ, ᱯᱟᱨᱚᱢᱮᱱᱟ, ᱢᱮᱱᱠᱷᱟᱱ ᱚᱠᱚᱭ ᱦᱚᱸ ᱵᱟᱠᱚ ᱡᱚᱲᱟᱣ ᱞᱮᱱᱟ᱾ ᱟᱨ ᱢᱩᱪᱟᱹᱫ ᱨᱮ ᱛᱟᱦᱞᱮᱧ ᱢᱮᱱ ᱠᱮᱫᱟ, ᱯᱟᱥᱮ ᱛᱤᱦᱤᱧ ᱫᱚ ᱟᱞᱟᱝ ᱞᱟᱹᱜᱤᱫ ᱜᱮ ᱱᱚᱣᱟ ᱥᱚᱢᱚᱭ ᱫᱚ ᱛᱟᱦᱮᱸ ᱠᱟᱱᱟ᱾ ᱟᱨ ᱟᱹᱰᱤ ᱜᱷᱟᱹᱲᱤ ᱞᱤᱧ ᱜᱟᱞᱢᱟᱨᱟᱣ ᱠᱮᱫᱟ, ᱟᱹᱞᱤᱧᱟᱜ ᱯᱟᱨᱥᱚᱱᱟᱞ ᱚᱠᱟ ᱠᱚ ᱡᱟᱨᱱᱤ, ᱱᱚᱣᱟ ᱠᱚᱞᱤᱧ ᱥᱮᱭᱟᱨ ᱠᱮᱫᱟ᱾ ᱟᱹᱰᱤ ᱡᱟᱹᱥᱛᱤᱧ ᱫᱤᱥᱟᱹᱭᱟ ᱡᱮ ᱚᱱᱟ ᱥᱚᱱᱟ ᱡᱤᱣᱤ ᱵᱟᱵᱚᱫ ᱫᱚ ᱟᱹᱰᱤ ᱟᱸᱴᱤᱧ ᱠᱩᱞᱤ ᱞᱮᱫᱮᱭᱟ᱾ ᱟᱨ ᱤᱧ ᱦᱚᱧ ᱥᱮᱭᱟᱨ ᱞᱮᱫᱟ, ᱟᱨ ᱟᱡ ᱴᱷᱮᱱ ᱠᱷᱚᱱ ᱟᱭᱢᱟ ᱚᱱᱟ ᱵᱟᱵᱚᱫ ᱫᱚᱧ ᱟᱸᱡᱚᱢ ᱠᱮᱫᱟ᱾ ᱟᱨ ᱟᱹᱰᱤ ᱢᱤᱫᱴᱮᱱ ᱢᱮᱢᱳᱨᱮᱵᱚᱞ ᱰᱮ ᱫᱚ ᱚᱱᱟ ᱤᱧᱟᱹᱜ ᱫᱚ ᱛᱟᱦᱮᱸ ᱠᱟᱱᱟ ᱮᱱᱦᱤᱞᱳᱜ ᱫᱚ᱾ ᱚᱱᱟ ᱫᱤᱱ ᱫᱚ ᱮᱠᱷᱮᱱ ᱟᱹᱞᱤᱧ ᱢᱚᱛᱚ ᱞᱟᱹᱜᱤᱫ ᱜᱮ ᱚᱱᱟ ᱫᱤᱱ ᱫᱚ ᱛᱟᱦᱮᱸ ᱠᱟᱱᱟ ᱮᱱᱦᱤᱞᱳᱜ ᱚᱱᱟ ᱡᱩᱢ ᱢᱤᱴᱤᱝ ᱫᱚ᱾ ᱟᱨ ᱢᱟᱱᱮ ᱠᱟᱛᱷᱟ ᱜᱮ, ᱟᱨ ᱢᱩᱪᱟᱹᱫ ᱨᱮᱫᱚ ᱞᱤᱧ ᱵᱷᱟᱜᱟᱣᱱᱟ, ᱢᱮᱱᱫᱟ ᱵᱟᱝ ᱞᱟᱝ ᱪᱟᱵᱟᱭᱟ, ᱥᱚᱢᱚᱭ ᱫᱚ ᱟᱭᱢᱟ ᱦᱩᱭ ᱠᱟᱱᱟ᱾ ᱢᱮᱱᱠᱷᱟᱱ ᱤᱱᱟᱹᱜᱤᱧ ᱫᱤᱥᱟᱹᱭᱟ, ᱮᱱᱦᱤᱞᱳᱜ ᱫᱚ ᱟᱹᱰᱤ ᱡᱟᱹᱥᱛᱤ ᱥᱚᱢᱚᱭ ᱩᱱᱤ ᱥᱟᱛᱮ ᱤᱧ ᱨᱚᱲ ᱞᱮᱫᱟ, ᱟᱹᱰᱤ ᱟᱭᱢᱟ ᱯᱟᱨᱥᱚᱱᱟᱞ ᱵᱤᱥᱚᱭ ᱠᱚᱧ ᱠᱩᱞᱤ ᱞᱮᱫᱮᱭᱟ, ᱟᱨ ᱟᱡ ᱦᱚᱸ ᱤᱧ ᱦᱚᱧ ᱞᱟᱹᱭ ᱟᱫᱮ ᱛᱟᱦᱮᱱᱟ᱾ ᱟᱨ ᱥᱟᱹᱨᱤᱜᱮ ᱟᱹᱰᱤ ᱢᱚᱡᱽ᱾ ᱟᱨ ᱢᱤᱫᱴᱮᱱ ᱫᱚ ᱟᱹᱰᱤ ᱟᱸᱴ ᱤᱧᱟᱹᱜ ᱢᱤᱫᱴᱮᱱ ᱠᱚᱭ ᱡᱚᱝ ᱥᱮ ᱟᱥᱟ ᱛᱟᱦᱮᱸ ᱠᱟᱱ ᱛᱤᱧᱟᱹ, ᱱᱚᱣᱟ ᱯᱮᱱᱰᱮᱢᱤᱠ ᱱᱚᱨᱢᱟᱞ ᱞᱮᱱᱠᱷᱟᱱ ᱟᱫᱚ ᱤᱧᱟᱹᱜ ᱟᱹᱰᱤ ᱥᱟᱱᱟ ᱛᱟᱦᱮᱸ ᱠᱟᱱᱟ, ᱥᱮ ᱟᱡ ᱦᱚᱸᱭ ᱢᱮᱱᱮᱫ ᱛᱟᱦᱮᱱᱟ, ᱥᱮ ᱤᱧ ᱦᱚᱧ ᱱᱮᱣᱛᱟ ᱤᱫᱤᱭᱮ ᱠᱟᱱ ᱛᱟᱦᱮᱱᱟ ᱡᱮ ᱚᱵᱚᱥᱥᱳᱭ ᱟᱢ ᱫᱚ ᱵᱟᱝᱞᱟ ᱫᱤᱥᱚᱢ ᱮᱢ ᱦᱤᱡᱩᱜᱼᱟ ᱟᱨ ᱤᱧ ᱤᱫᱤ ᱢᱮᱭᱟ ᱚᱱᱟ ᱠᱚ ᱴᱷᱟᱹᱭ ᱠᱚᱨᱮ, ᱚᱠᱟ ᱠᱚᱨᱮ ᱦᱚᱲ ᱦᱚᱯᱚᱱ ᱢᱮᱱᱟᱜ ᱠᱚᱣᱟ ᱵᱟᱝᱞᱟ ᱫᱤᱥᱚᱢ ᱨᱮ ᱟᱨ ᱪᱮᱫ ᱫᱚᱥᱟ ᱨᱮ ᱢᱮᱱᱟᱜ ᱠᱚᱣᱟ᱾ ᱤᱧᱟᱹᱜ ᱯᱟᱹᱛᱭᱟᱹᱣ ᱟᱢ ᱠᱚ ᱧᱮᱞ ᱞᱮᱱᱠᱷᱟᱱ, ᱟᱢᱟᱜ ᱠᱟᱛᱷᱟ ᱠᱚ ᱟᱸᱡᱚᱢ ᱞᱮᱠᱷᱟᱱ ᱱᱩᱠᱩ ᱫᱚ ᱟᱨᱦᱚᱸ ᱩᱥᱟᱹᱨᱟ ᱢᱚᱱ ᱠᱚ ᱟᱹᱪᱩᱨᱟ ᱥᱮ ᱯᱨᱚᱵᱷᱩ ᱡᱤᱥᱩ ᱢᱟᱹᱥᱤ ᱨᱮᱠᱚ ᱯᱟᱹᱛᱭᱟᱹᱜᱼᱟ᱾ ᱮᱱᱦᱚᱸ ᱤᱭᱩᱴᱤᱭᱩᱵ ᱨᱮ ᱨᱮᱜᱩᱞᱟᱨ ᱚᱠᱟ ᱵᱟᱭᱵᱮᱞ ᱥᱴᱟᱰᱤ ᱛᱟᱦᱮᱸ ᱠᱟᱱᱟ, ᱱᱚᱣᱟ ᱫᱚ ᱟᱭᱢᱟ ᱦᱚᱲ ᱵᱟᱝᱞᱟ ᱫᱤᱥᱚᱢ ᱠᱷᱚᱱ ᱠᱚ ᱧᱮᱞᱮᱫ ᱠᱟᱱ ᱛᱟᱦᱮᱱᱟ ᱟᱨ ᱟᱭᱢᱟ ᱦᱚᱲ ᱫᱚᱠᱚ ᱵᱟᱰᱟᱭ ᱤᱫᱤ ᱠᱟᱱ ᱛᱟᱦᱮᱱᱟ ᱡᱚᱱ ᱥᱚᱨᱮᱱ, ᱨᱮᱵᱷᱟᱨᱮᱱᱰ ᱡᱚᱱ ᱥᱚᱨᱮᱱ, ᱟᱨ ᱩᱱᱤᱭᱟᱜ ᱯᱨᱚᱪᱟᱨ, ᱩᱱᱤᱭᱟᱜ ᱩᱥᱠᱩᱨ ᱫᱚ ᱟᱹᱰᱤ ᱟᱹᱰᱤ ᱠᱮᱴᱮᱡ ᱜᱮ ᱛᱟᱦᱮᱸ ᱠᱟᱱᱟ᱾ ᱟᱨ ᱩᱱᱤ ᱨᱮᱱ ᱜᱷᱟᱨᱚᱸᱡᱽ ᱦᱚᱲ, ᱩᱨᱢᱤᱞᱟ ᱫᱤᱫᱤ, ᱩᱱᱤ ᱦᱚᱸ ᱟᱹᱰᱤ ᱢᱚᱡᱽ ᱮ ᱯᱨᱚᱪᱟᱨᱮᱫ ᱛᱟᱦᱮᱱᱟ᱾ ᱟᱨ ᱚᱱᱟᱛᱮ ᱚᱱᱟ ᱜᱷᱟᱨᱚᱸᱡᱽ ᱨᱮᱱ ᱚᱠᱟ ᱜᱷᱟᱨᱚᱸᱡᱽ ᱮ ᱵᱟᱛᱷᱟᱣ ᱦᱚᱴᱚ ᱟᱠᱟᱫ, ᱥᱮ ᱱᱤᱛᱚᱜ ᱥᱟᱹᱨᱤᱜᱮ ᱵᱟᱨᱭᱟ ᱜᱤᱫᱽᱨᱟᱹ ᱢᱮᱱᱟᱜ ᱠᱤᱱᱟ, ᱡᱟᱣ ᱜᱮᱞᱮ ᱫᱤᱥᱟᱹᱭᱮᱫ ᱠᱤᱱᱟ ᱠᱚᱭ ᱡᱚᱝ ᱨᱮ, ᱥᱮᱧ ᱫᱤᱥᱟᱹ ᱠᱤᱱᱟ ᱥᱮᱞᱮ ᱫᱤᱥᱟᱹ ᱠᱚᱣᱟ, ᱡᱮᱢᱚᱱ ᱯᱨᱚᱵᱷᱩ ᱚᱱᱟ ᱡᱤᱣᱤ ᱫᱟᱲᱮ ᱫᱟᱱ ᱟᱠᱚ, ᱡᱮᱢᱚᱱ ᱚᱱᱟ ᱰᱟᱦᱟᱨ ᱨᱮ ᱡᱮᱢᱚᱱ ᱛᱤᱸᱜᱩ ᱠᱮᱴᱮᱡ ᱟᱠᱟ ᱠᱚ ᱛᱟᱦᱮᱱ, ᱚᱱᱟ ᱠᱚᱭ ᱡᱚᱝ ᱨᱮ ᱟᱹᱰᱤ ᱜᱮᱞᱮ ᱫᱤᱥᱟᱹ ᱠᱚᱣᱟ᱾ ᱟᱨ ᱟᱭᱢᱟ ᱡᱚᱦᱟᱨ ᱫᱤᱫᱤ, ᱟᱢ ᱧᱩᱛᱩᱢ ᱛᱮᱦᱚᱸ ᱥᱮ ᱟᱯᱮ ᱜᱷᱟᱨᱚᱸᱡᱽ ᱧᱩᱛᱩᱢ ᱛᱮᱦᱚᱸ ᱟᱞᱚᱯᱮ ᱦᱩᱫᱤᱥᱟ, ᱮᱥᱠᱟᱨ ᱜᱮᱭᱟ ᱯᱮ᱾ ᱯᱨᱚᱵᱷᱩ ᱢᱮᱱᱟᱭᱟ, ᱟᱞᱮ ᱢᱮᱱᱟᱜ ᱞᱮᱭᱟ ᱥᱮ ᱢᱮᱱᱟᱜ ᱵᱚᱱᱟ ᱡᱚᱛᱚ ᱦᱚᱲ ᱢᱤᱫᱴᱮᱱ ᱜᱷᱟᱨᱚᱸᱡᱽ ᱞᱮᱠᱟ, ᱟᱨ ᱡᱮᱢᱚᱱ ᱵᱚᱱ ᱡᱚᱯᱲᱟᱣ ᱵᱚᱱ ᱛᱟᱦᱮᱱ ᱟᱨ ᱯᱨᱚᱵᱷᱩ ᱨᱟᱡᱽ ᱞᱟᱹᱜᱤᱫ ᱡᱮᱢᱚᱱ ᱵᱚᱱ ᱠᱟᱹᱢᱤ ᱤᱫᱤ ᱫᱟᱲᱮᱭᱟᱜ᱾ ᱟᱭᱢᱟ ᱥᱟᱨᱦᱟᱣ ᱟᱨ ᱡᱚᱦᱟᱨ ᱵᱟᱝᱞᱟ ᱫᱤᱥᱚᱢ ᱠᱷᱚᱱ᱾ ᱯᱨᱚᱵᱷᱩ ᱡᱚᱛᱚ ᱠᱚ ᱜᱚᱲᱚ ᱟᱨᱮ ᱵᱷᱚᱨᱟ ᱵᱚᱱ ᱢᱟ ᱟᱨ ᱥᱩᱞᱩᱠ ᱨᱮ ᱫᱚᱦᱚ ᱵᱚᱱ ᱢᱟ ᱟᱨ ᱯᱟᱹᱛᱭᱟᱹᱣ ᱨᱮ ᱫᱤᱱ ᱫᱤᱱᱮ ᱠᱮᱴᱮᱡ ᱵᱚᱱ ᱢᱟ᱾ ᱡᱚᱛᱚ ᱠᱚ ᱟᱭᱢᱟ ᱡᱚᱦᱟᱨ᱾ ᱟᱹᱰᱤ ᱟᱹᱰᱤ ᱥᱟᱨᱦᱟᱣ, ᱯᱟᱥᱴᱚᱨ ᱮᱱᱚᱥ᱾ ᱥᱟᱹᱨᱤᱜᱮ ᱛᱷᱚᱲᱟ ᱥᱚᱢᱚᱭ ᱩᱱᱤ ᱥᱟᱶᱛᱮ ᱛᱷᱮᱢᱟᱣ ᱞᱮᱫᱟ, ᱢᱮᱱᱠᱷᱟᱱ ᱚᱱᱟ ᱥᱚᱢᱚᱭ ᱨᱮ ᱟᱹᱰᱤ ᱢᱚᱡᱽ ᱠᱟᱛᱷᱟ, ᱢᱚᱡᱽ ᱚᱱᱩᱵᱷᱚᱵ ᱟᱢᱟᱜ ᱛᱟᱦᱮᱸᱭᱮᱱᱟ ᱟᱨ ᱟᱞᱮ ᱚᱱᱟ ᱠᱚ ᱥᱚᱫᱚᱨᱟᱜ ᱞᱮᱭᱟ᱾ ᱥᱟᱹᱨᱤᱜᱮ ᱱᱚᱣᱟ ᱟᱴᱠᱟᱨᱮᱫ ᱠᱟᱱᱟ ᱥᱟᱹᱨᱤᱜᱮ᱾ ᱟᱨ ᱱᱚᱣᱟ ᱢᱤᱴᱤᱝ ᱫᱚ ᱩᱱᱤᱭᱟᱜ ᱛᱟᱦᱮᱱ ᱫᱚ ᱟᱵᱚ ᱠᱚ ᱛᱟᱞᱟᱨᱮ ᱟᱹᱰᱤ ᱵᱷᱚᱨᱟᱱᱟᱜ ᱜᱮ ᱛᱟᱦᱮᱸ ᱠᱟᱱᱟ᱾ ᱟᱨ ᱱᱚᱣᱟ ᱚᱠᱛᱮ ᱨᱮ ᱡᱩᱫᱤ ᱢᱮᱱᱟᱭ ᱠᱷᱟᱱ ᱨᱮᱵᱷᱟᱨᱮᱱᱰ ᱯᱩᱞᱚᱠ ᱥᱚᱨᱮᱱ, ᱯᱩᱞᱚᱠ ᱥᱚᱨᱮᱱ ᱡᱩᱫᱤ ᱦᱮᱱᱟᱭ ᱠᱷᱟᱱ, ᱦᱮᱱᱟᱜ ᱢᱮᱠᱷᱟᱱ, ᱟᱪᱪᱷᱟ᱾ ᱢᱤᱫ ᱵᱟᱨ ᱠᱟᱛᱷᱟ᱾ ᱟᱪᱪᱷᱟ, ᱯᱩᱞᱚᱠ ᱫᱚ ᱛᱷᱚᱲᱟ ᱵᱷᱟᱵᱽᱱᱟᱭ ᱥᱚᱫᱚᱨ ᱠᱟᱫᱟ, ᱩᱱᱤᱭᱟᱜ ᱟᱨᱡᱮᱱᱴ ᱢᱤᱫᱴᱮᱱ ᱠᱟᱹᱢᱤ ᱠᱷᱟᱹᱛᱤᱨ ᱛᱮ ᱩᱰᱩᱠ ᱮᱱᱟ᱾ ᱟᱫᱚ ᱯᱟᱥᱮᱡ ᱯᱷᱤᱞᱤᱯ ᱫᱟ ᱢᱮᱱᱟᱭᱟ, ᱤᱧᱟᱹᱜ ᱦᱩᱫᱤᱥ ᱩᱱᱤ ᱵᱚᱫᱚᱞ ᱛᱮ ᱡᱩᱫᱤ ᱯᱷᱤᱞᱤᱯ ᱫᱟ ᱡᱩᱫᱤ ᱢᱮᱱᱟᱢ ᱠᱷᱟᱱ᱾ ᱦᱮᱸ, ᱴᱷᱤᱠ ᱜᱮᱭᱟ᱾ ᱡᱚᱦᱟᱨ᱾ ᱦᱮᱸ᱾ ᱤᱥᱚᱨ ᱥᱟᱨᱦᱟᱣ ᱤᱧ ᱮᱢᱟᱭ ᱠᱟᱱᱟ ᱡᱮ ᱟᱥᱚᱞᱮ ᱟᱸᱥ ᱫᱚ ᱵᱟᱝ ᱛᱟᱦᱮᱸ ᱠᱟᱱ ᱛᱤᱧᱟᱹ ᱡᱮᱧ ᱡᱚᱲᱟᱣᱟ ᱛᱮᱦᱮᱧ ᱫᱚ, ᱢᱮᱱᱠᱷᱟᱱ ᱤᱥᱚᱨᱟᱜ ᱯᱚᱨᱤᱠᱚᱞᱯᱚᱱᱟ ᱚᱱᱟ ᱫᱟᱨᱟᱭ ᱛᱮᱜᱮᱧ ᱵᱚᱞᱚ ᱫᱟᱲᱮᱭᱮᱱᱟ᱾ ᱟᱹᱰᱤ ᱟᱸᱴᱤᱧ ᱫᱤᱥᱟᱹᱭᱮ ᱠᱟᱱᱟ᱾ ᱚᱱᱟ ᱠᱤᱪᱷᱩ ᱠᱷᱚᱱ ᱞᱟᱦᱟᱨᱮ ᱢᱤᱫᱴᱮᱡ ᱠᱚᱢᱮᱱᱴ ᱤᱧ ᱚᱞ ᱠᱮᱫᱟ ᱡᱮ ᱱᱚᱣᱟ ᱢᱤᱴᱤᱝ ᱨᱮ ᱡᱚᱱ ᱫᱟ ᱫᱚ ᱟᱥᱚᱞᱮ ᱠᱷᱩᱵ ᱜᱮ ᱢᱤᱫᱴᱮᱡ ᱞᱤᱰᱤᱝ ᱨᱳᱞ ᱮ ᱫᱚᱦᱚ ᱞᱮᱫᱟ, ᱚᱠᱟᱴᱟᱜ ᱮᱱᱚᱥ ᱫᱟᱭ ᱨᱚᱲ ᱠᱮᱫᱟ, ᱡᱮ ᱟᱞᱳᱪᱚᱱᱟ ᱰᱤᱥᱠᱟᱥᱚᱱ ᱨᱮ ᱡᱩᱫᱤ ᱟᱥᱚᱞᱮ ᱢᱤᱫ ᱥᱮᱫ ᱵᱚᱱ ᱜᱷᱟᱸᱡᱮᱲᱚᱜ ᱠᱟᱱ ᱠᱷᱟᱡ, ᱩᱱᱤ ᱜᱮ ᱟᱥᱚᱞᱮ ᱡᱚᱥ ᱠᱟᱛᱷᱟ ᱫᱚᱭ ᱨᱚᱲᱮᱫ ᱠᱟᱱ ᱛᱟᱦᱮᱱᱟ ᱮᱠᱫᱚᱢ ᱢᱩᱪᱟᱹᱫ ᱨᱮ᱾ ᱟᱨ ᱚᱱᱠᱟ ᱞᱮᱠᱟ ᱟᱥᱚᱞᱮ ᱟᱹᱰᱤ ᱢᱚᱡᱽ ᱞᱤᱰᱤᱝ ᱮ ᱮᱢᱟᱵᱚᱱ ᱛᱟᱦᱮᱸ ᱠᱟᱱᱟ ᱱᱚᱣᱟ ᱦᱳᱯ ᱯᱷᱚᱨ ᱥᱟᱱᱛᱟᱞ ᱱᱚᱣᱟ ᱯᱨᱚᱛᱤ ᱥᱩᱠᱨᱵᱟᱨ ᱦᱤᱞᱳᱜ ᱚᱠᱟᱴᱟᱜ ᱵᱚᱱ ᱫᱩᱲᱩᱵ ᱠᱟᱱ ᱛᱟᱦᱮᱸᱱ᱾ ᱟᱨ ᱟᱹᱰᱤ ᱠᱚᱢ ᱥᱚᱢᱚᱭ ᱵᱷᱤᱛᱨᱤ ᱨᱮ ᱚᱠᱟᱴᱟᱜ ᱤᱧ ᱵᱩᱡᱷᱟᱹᱣ ᱠᱮᱫᱮᱭᱟ, ᱟᱥᱚᱞᱮ ᱩᱱᱤ ᱫᱚ ᱟᱹᱰᱤ ᱢᱚᱡᱽ ᱦᱚᱲᱮ ᱛᱟᱦᱮᱸ ᱠᱟᱱᱟ, ᱢᱮᱱᱠᱷᱟᱱ ᱡᱟᱦᱟᱸᱭ ᱜᱮᱵᱚᱱ ᱧᱟᱯᱟᱢᱮ, ᱢᱟᱱᱮ ᱩᱱᱤ ᱫᱚ ᱩᱱᱤᱭᱟᱜ ᱨᱚᱲ ᱥᱮ ᱩᱥᱠᱩᱨ ᱩᱫᱽᱜᱟᱹᱣ ᱠᱟᱛᱷᱟ ᱫᱚ ᱟᱹᱰᱤ ᱢᱚᱡᱽ ᱜᱮ ᱛᱟᱦᱮᱸ ᱠᱟᱱᱟ᱾ ᱵᱤᱥᱮᱥ ᱠᱟᱛᱮ ᱤᱧ ᱚᱠᱟᱴᱟᱜ ᱤᱧ ᱧᱟᱢ ᱠᱮᱫᱟ, ᱡᱮ ᱛᱤᱱ ᱨᱮᱜᱮ ᱧᱟᱯᱟᱢᱚᱜ, ᱢᱟᱱᱮ ᱯᱨᱚᱛᱮᱠ ᱵᱟᱨ ᱜᱮ, ᱢᱟᱱᱮ ᱠᱩᱞᱤ ᱫᱟᱨᱟᱢ, ᱪᱮᱫ ᱞᱮᱠᱟ ᱢᱮᱱᱟᱢᱟ ᱥᱮ ᱚᱲᱟᱜ ᱨᱮᱱ ᱦᱚᱲ ᱪᱮᱫ ᱞᱮᱠᱟ ᱢᱮᱱᱟᱜ ᱠᱚᱣᱟ, ᱱᱚᱣᱟ ᱠᱚᱫᱚ ᱮᱠᱫᱚᱢ ᱟᱹᱰᱤ ᱢᱚᱡᱽ ᱮ, ᱢᱟᱱᱮ ᱠᱩᱞᱤ ᱫᱟᱨᱟᱢ ᱥᱮ ᱠᱷᱳᱡᱽ ᱠᱷᱚᱵᱚᱨ ᱦᱟᱛᱟᱣ, ᱱᱚᱣᱟ ᱫᱚ ᱩᱱᱤᱭᱟᱜ ᱛᱟᱦᱮᱸ ᱠᱟᱱ ᱛᱟᱭᱟ᱾ ᱟᱨ ᱥᱮᱭ ᱥᱚᱸᱜᱮ ᱥᱚᱸᱜᱮ ᱛᱮᱧ ᱫᱤᱥᱟᱹᱭᱮᱫᱟ, ᱤᱧ ᱫᱚ ᱟᱹᱰᱤ ᱢᱚᱡᱽ ᱤᱧ ᱫᱤᱥᱟᱹᱭᱮᱫᱟ ᱡᱮ ᱩᱱᱤ ᱡᱤᱨᱟᱹᱣᱮᱱ ᱞᱟᱦᱟ ᱚᱠᱟᱴᱟᱜ ᱥᱩᱠᱨᱵᱟᱨ ᱵᱚᱱ ᱫᱩᱲᱩᱵ ᱞᱮᱱ, ᱥᱚᱢᱵᱷᱚᱵᱚᱛᱚ ᱠᱷᱟᱹᱞᱤ ᱢᱤᱫ ᱦᱟᱯᱛᱟ ᱞᱟᱦᱟ ᱥᱚᱢᱵᱷᱚᱵᱚᱛᱚ, ᱟᱨ ᱩᱱ ᱡᱚᱠᱷᱚᱱ ᱫᱚ ᱵᱷᱤᱰᱤᱭᱳ ᱫᱚ ᱚᱯᱷ ᱜᱮ ᱛᱟᱦᱮᱸ ᱠᱟᱱ ᱛᱟᱭᱟ᱾ ᱟᱨ ᱩᱱ ᱡᱚᱠᱷᱚᱱ ᱦᱚᱧ ᱨᱚᱲ ᱠᱮᱫᱟ᱾ ᱟᱨ ᱤᱧ ᱵᱚᱭᱦᱟᱭ ᱦᱮᱡ ᱞᱮᱱᱟ ᱟᱥᱚᱞᱮ ᱟᱛᱳ ᱠᱷᱚᱱᱟᱜ, ᱫᱤᱱᱟᱡᱽᱯᱩᱨ ᱠᱷᱚᱱᱟᱜ ᱱᱚᱛᱮ ᱰᱷᱟᱠᱟ ᱨᱮ᱾ ᱟᱨ ᱩᱱ ᱡᱚᱠᱷᱚᱱ ᱩᱱᱤ ᱥᱚᱸᱜᱮ ᱛᱷᱚᱲᱟ ᱜᱟᱱ ᱤᱧ ᱯᱚᱨᱤᱪᱚᱭ ᱠᱮᱫᱮᱭᱟ, ᱤᱧ ᱵᱚᱭᱦᱟ᱾ ᱟᱫᱚᱞᱤᱧ ᱜᱚᱞᱯᱚ ᱠᱮᱫᱟ ᱡᱮ ᱟᱥᱚᱞᱮ ᱤᱧᱟᱹᱜ ᱨᱮᱦᱮᱫ ᱢᱟ ᱟᱥᱚᱞᱮ ᱰᱩᱢᱠᱟᱹ ᱫᱤᱥᱚᱢ ᱨᱮ, ᱠᱤᱱᱛᱩ ᱚᱠᱟ ᱴᱷᱮᱱ ᱚᱱᱟ ᱫᱚ ᱵᱟᱹᱧ ᱵᱟᱰᱟᱭ ᱠᱟᱱ ᱛᱟᱦᱮᱱᱟ᱾ ᱟᱨ ᱩᱱ ᱡᱚᱠᱷᱮᱡ ᱡᱚᱱ ᱫᱟ ᱮᱢᱚᱱ ᱩᱫᱽᱜᱟᱹᱣ ᱠᱟᱛᱷᱟᱭ ᱨᱚᱲ ᱟᱹᱫᱤᱧᱟ ᱡᱮ ᱟᱞᱚᱵᱮᱱ ᱪᱤᱱᱛᱟᱹᱜᱼᱟ, ᱦᱤᱡᱩᱜ ᱵᱮᱱ, ᱡᱚᱢ ᱧᱩ ᱛᱟᱦᱮᱱ ᱨᱮᱭᱟᱜ ᱫᱚ ᱟᱞᱚᱵᱮᱱ ᱪᱤᱱᱛᱟᱹᱜᱼᱟ, ᱦᱤᱡᱩᱜ ᱵᱮᱱ, ᱥᱮᱸᱫᱽᱨᱟ ᱧᱟᱢᱟᱵᱚᱱ᱾ ᱚᱠᱟᱨᱮ ᱟᱯᱮᱭᱟᱜ ᱨᱮᱦᱮᱫ, ᱚᱠᱟᱨᱮᱱ ᱟᱯᱮᱨᱮᱱ ᱤᱭᱟᱹ ᱠᱚ ᱛᱟᱦᱮᱸ ᱠᱟᱱᱟ, ᱵᱚᱝᱥᱚᱫᱷᱚᱨ ᱢᱮᱱᱟᱜ ᱠᱚᱣᱟ ᱢᱮᱱᱛᱮ᱾ ᱟᱨ ᱚᱱᱟ ᱠᱟᱱ ᱜᱮᱭᱟ ᱡᱮ ᱢᱩᱪᱟᱹᱫ ᱠᱟᱛᱷᱟ ᱫᱚ, ᱱᱚᱣᱟ ᱜᱮ ᱡᱮ ᱢᱩᱪᱟᱹᱫ ᱠᱟᱛᱷᱟ ᱦᱩᱭ ᱫᱟᱲᱮᱭᱟᱜᱼᱟ, ᱚᱱᱟ ᱫᱚ ᱛᱤᱥ ᱦᱚᱸ ᱵᱟᱹᱧ ᱫᱤᱥᱟᱹᱭᱮᱫ ᱠᱟᱱ, ᱵᱟᱹᱧ ᱦᱩᱫᱤᱥ ᱠᱟᱜ ᱛᱟᱦᱮᱱᱟ᱾ ᱟᱨ ᱤᱧ ᱫᱚᱧ ᱦᱩᱫᱤᱥᱮᱫ ᱠᱟᱱ ᱛᱟᱦᱮᱱᱟ ᱡᱮ ᱢᱤᱫ ᱫᱤᱱ ᱫᱚ ᱩᱱᱤ ᱡᱚᱱ ᱫᱟ ᱥᱟᱶᱛᱮ ᱥᱩᱥᱤᱞ ᱫᱟ ᱥᱟᱶᱛᱮ ᱟᱭᱢᱟ ᱵᱟᱨᱤᱧ ᱧᱟᱯᱟᱢ ᱠᱟᱱ ᱜᱮᱭᱟ ᱯᱷᱤᱡᱤᱠᱮᱞᱤ᱾ ᱱᱩᱭ ᱡᱚᱱ ᱫᱟ ᱥᱟᱶᱛᱮ ᱦᱚᱸ ᱦᱚᱭᱛᱳ ᱵᱟ ᱵᱟᱝᱞᱟᱫᱮᱥ ᱫᱤᱥᱚᱢ ᱨᱮ ᱟᱨ ᱵᱟᱝᱠᱷᱟᱱ ᱫᱚ ᱤᱱᱰᱤᱭᱟ ᱨᱮ ᱧᱟᱯᱟᱢᱚᱜᱼᱟ, ᱚᱱᱟ ᱢᱤᱫᱴᱮᱱ ᱦᱩᱫᱤᱥ ᱫᱚ ᱛᱟᱦᱮᱸ ᱠᱟᱱ ᱛᱤᱧᱟ᱾ ᱢᱮᱱᱠᱷᱟᱱ ᱤᱥᱚᱨᱟᱜ ᱥᱟᱱᱟ ᱡᱩᱫᱟᱹ ᱜᱮ ᱛᱟᱦᱮᱸ ᱠᱟᱱᱟ᱾ ᱱᱚᱣᱟ ᱢᱤᱫᱴᱮᱡ ᱢᱚᱱ ᱫᱩᱠ ᱥᱮ ᱵᱷᱟᱵᱽᱱᱟ ᱜᱤᱧ ᱵᱩᱡᱷᱟᱹᱣ ᱠᱮᱫᱟ ᱡᱮ ᱛᱤᱱᱟᱹᱧ ᱟᱸᱡᱚᱢ ᱠᱮᱫᱟ ᱡᱮ ᱡᱚᱱ ᱫᱟ ᱫᱚ ᱯᱨᱚᱵᱷᱩ ᱛᱮᱭ ᱡᱤᱨᱟᱹᱣ ᱮᱱᱟ᱾ ᱢᱮᱱᱠᱷᱟᱱ ᱟᱥᱚᱜ ᱠᱟᱹᱱᱟᱹᱧ ᱡᱮ ᱦᱚᱭᱛᱳ ᱵᱟ ᱢᱤᱫ ᱫᱤᱱ ᱵᱚᱱ ᱧᱟᱯᱟᱢᱚᱜᱼᱟ ᱩᱱᱤ ᱥᱚᱸᱜᱮ᱾ ᱱᱤᱭᱟᱹ ᱜᱮ ᱤᱧᱟᱹᱜ ᱠᱟᱛᱷᱟ ᱫᱚ ᱡᱮ ᱟᱥᱚᱞᱮ ᱟᱹᱰᱤ ᱢᱚᱡᱽ ᱦᱚᱲᱮ ᱛᱟᱦᱮᱸ ᱠᱟᱱᱟ᱾ ᱩᱱᱤᱭᱟᱜ ᱚᱠᱟᱴᱟᱜ ᱟᱫᱚᱨᱥᱚᱭ ᱫᱚᱦᱚ ᱟᱠᱟᱫ ᱚᱱᱟ ᱵᱚᱱ ᱯᱟᱸᱡᱟᱭᱟ, ᱟᱨ ᱚᱱᱠᱟ ᱞᱮᱠᱟ ᱡᱮᱱᱚ ᱟᱥᱚᱜ ᱟᱵᱚ ᱦᱚᱸ ᱩᱱᱤᱭᱟᱜ ᱡᱮ ᱠᱮᱨᱮᱠᱴᱟᱨᱤᱥᱴᱤᱠᱥ ᱚᱱᱟ ᱟᱵᱚ ᱡᱮᱱᱚ ᱵᱚᱱ ᱫᱚᱦᱚ ᱫᱟᱲᱮᱭᱟᱜ ᱟᱵᱚᱣᱟᱜ ᱡᱤᱣᱤ ᱨᱮ᱾ ᱟᱨ ᱩᱱᱤᱭᱟᱜ ᱡᱮ ᱠᱩᱠᱢᱩ, ᱦᱳᱯ ᱯᱷᱚᱨ ᱥᱟᱱᱛᱟᱞ ᱨᱮᱭᱟᱜ ᱡᱮ ᱠᱩᱠᱢᱩ, ᱚᱱᱟ ᱵᱚᱱ ᱞᱟᱦᱟ ᱤᱫᱤᱭᱟ᱾ ᱱᱚᱣᱟ ᱜᱮ ᱤᱧᱟᱹᱜ ᱥᱮᱫ ᱠᱷᱚᱱᱟᱜ ᱢᱩᱪᱟᱹᱫ ᱠᱟᱛᱷᱟ ᱫᱚ᱾ ᱡᱚᱛᱚ ᱠᱚ ᱡᱚᱦᱟᱨ᱾ ᱟᱹᱰᱤ ᱟᱹᱰᱤ ᱥᱟᱨᱦᱟᱣ, ᱵᱚᱭᱦᱟ ᱯᱷᱤᱞᱤᱯ᱾ ᱟᱹᱰᱤ ᱢᱚᱡᱽ ᱠᱟᱛᱷᱟ ᱠᱚᱢ ᱞᱟᱹᱭᱟᱫ ᱵᱚᱱᱟ᱾ ᱚᱠᱛᱮ ᱨᱮ ᱥᱟᱹᱨᱤᱜᱮ ᱤᱥᱚᱨ ᱫᱚ ᱩᱱᱤ ᱞᱟᱲᱪᱟᱲ ᱠᱮᱫᱮᱭᱟ ᱟᱨ ᱜᱟᱸᱡᱮᱲ ᱠᱟᱱ ᱦᱚᱲ ᱠᱚᱦᱚᱸ ᱩᱱᱤ ᱫᱚ ᱥᱚᱡᱷᱮ ᱠᱮᱫ ᱠᱚᱣᱟ ᱟᱨ ᱥᱩᱫᱷᱟᱹᱨ ᱠᱮᱫ ᱠᱚᱣᱟ᱾ ᱢᱮᱱᱠᱷᱟᱱ ᱛᱤᱥ ᱦᱚᱸ ᱩᱱᱤ ᱫᱚ ᱚᱠᱚᱭ ᱦᱚᱸ ᱵᱟᱭ ᱟᱞᱳᱪᱚᱱᱟ ᱠᱮᱫ ᱠᱚᱣᱟ᱾ ᱚᱠᱚᱭ ᱟᱵᱚᱨᱮᱱ ᱯᱟᱥᱴᱚᱨ ᱢᱮᱱᱮᱫ ᱠᱟᱱ ᱛᱟᱦᱮᱸᱫ ᱞᱮᱠᱟ, ᱮᱥᱮᱥ ᱢᱮᱱᱮᱫ ᱠᱟᱱ ᱛᱟᱦᱮᱸᱫ ᱞᱮᱠᱟ, ᱟᱨ ᱩᱱᱤ ᱫᱚ ᱡᱟᱣᱜᱮ ᱱᱮᱠᱥᱴ ᱡᱮᱱᱟᱨᱮᱥᱚᱱ ᱪᱮᱫ ᱞᱮᱠᱟ ᱠᱚ ᱦᱟᱨᱟᱜᱼᱟ, ᱞᱤᱰᱟᱨᱥᱤᱯ ᱠᱚ ᱛᱤᱸᱜᱩᱭᱟ, ᱚᱱᱟᱨᱮ ᱠᱩᱨᱩᱢᱩᱴᱩ ᱛᱟᱦᱮᱸ ᱠᱟᱱ ᱛᱟᱭᱟ᱾ ᱥᱚᱝᱥᱟᱫᱷᱚᱱ ᱨᱮᱭᱟᱜ ᱪᱤᱱᱛᱟᱹ ᱫᱚ ᱵᱟᱝ, ᱢᱮᱱᱠᱷᱟᱱ ᱢᱟᱱᱣᱟ ᱥᱮ ᱞᱤᱰᱟᱨ, ᱢᱤᱫᱴᱮᱡ ᱡᱩᱣᱟᱹᱱ ᱠᱚᱲᱟ ᱠᱩᱲᱤ ᱠᱚᱣᱟᱜ ᱪᱤᱱᱛᱟᱹ ᱵᱟᱹᱲᱛᱤ ᱛᱟᱦᱮᱸ ᱠᱟᱱ ᱛᱟᱭᱟ, ᱡᱮᱢᱚᱱ ᱦᱤᱡᱩᱜ ᱠᱟᱱ ᱫᱤᱱ ᱨᱮ ᱟᱵᱚᱣᱟᱜ ᱥᱚᱢᱟᱡᱽ ᱠᱚ ᱥᱤᱠᱨᱤᱛᱤ ᱨᱟᱠᱟᱵ᱾ ᱱᱤᱛ ᱦᱚᱸ ᱩᱱᱤᱭᱟᱜ ᱞᱤᱰᱟᱨᱥᱤᱯ ᱨᱮ, ᱩᱱᱤᱭᱟᱜ ᱟᱹᱭᱩᱨ ᱨᱮ ᱢᱤᱫᱴᱮᱡ ᱱᱤᱛ ᱦᱚᱸ ᱴᱨᱮᱱᱤᱝ ᱨᱮ ᱠᱮᱨᱟᱞᱟ ᱨᱮ ᱦᱮᱱᱟᱭᱟ᱾ ᱟᱨ ᱚᱱᱟ ᱛᱮᱵᱚᱱ ᱫᱤᱥᱟᱹ ᱫᱟᱲᱮᱭᱟᱜᱼᱟ ᱡᱮ ᱩᱱᱤ ᱫᱚ ᱛᱤᱱᱟᱹᱜ ᱦᱤᱡᱩᱜ ᱠᱟᱱ ᱫᱤᱱ ᱨᱮ ᱞᱟᱹᱜᱤᱫ ᱦᱩᱫᱤᱥ ᱛᱟᱦᱮᱸ ᱠᱟᱱ ᱛᱟᱭᱟ᱾ ᱚᱱᱟᱛᱮᱧ ᱫᱤᱥᱟᱹᱭᱟ, ᱵᱟᱹᱲᱛᱤ ᱟᱪᱪᱷᱟ ᱵᱟᱹᱧ ᱢᱮᱱᱟ, ᱢᱮᱱᱠᱷᱟᱱ ᱚᱱᱟ ᱞᱟᱦᱟᱨᱮ ᱟᱨᱦᱚᱸ ᱦᱟᱱᱮ ᱨᱮᱵᱷᱟᱨᱮᱱᱰ ᱥᱩᱡᱤᱛ ᱥᱚᱨᱮᱱ ᱡᱩᱫᱤ ᱦᱮᱱᱟᱭ ᱠᱷᱟᱱ, ᱢᱤᱫ ᱵᱟᱨ ᱠᱟᱛᱷᱟ ᱛᱮ ᱟᱵᱚ ᱟᱢ ᱦᱚᱸ ᱩᱥᱠᱩᱨ ᱵᱚᱱ ᱢᱮ᱾ ᱨᱮᱵᱷᱟᱨᱮᱱᱰ ᱥᱩᱡᱤᱛ ᱥᱚᱨᱮᱱ᱾ ᱯᱟᱥᱮᱡ ᱰᱷᱮᱨ ᱥᱚᱢᱚᱭ ᱦᱩᱭᱮᱱ ᱤᱭᱟᱹᱛᱮ ᱯᱟᱥᱮᱡ ᱩᱱᱤ ᱦᱚᱸ ᱩᱰᱩᱠᱮᱱ ᱪᱚᱭ ᱪᱮᱫ ᱪᱚ᱾ ᱯᱟᱥᱮᱡ᱾ ᱛᱚ ᱟᱹᱰᱤ ᱟᱹᱰᱤ ᱥᱟᱨᱦᱟᱣ, ᱱᱚᱣᱟ ᱠᱚ ᱟᱹᱰᱤ ᱢᱚᱡᱽ ᱢᱚᱡᱽ ᱠᱟᱛᱷᱟ ᱟᱵᱚ ᱢᱤᱫ ᱤᱥᱚᱨ ᱨᱮᱱ ᱜᱩᱛᱤ ᱠᱟᱹᱲᱢᱤ ᱠᱚ ᱟᱵᱚ ᱵᱚᱱ ᱞᱟᱹᱭ ᱠᱮᱫᱟ᱾ ᱥᱟᱹᱨᱤᱜᱮ ᱯᱟᱥᱴᱚᱨ ᱡᱚᱱ ᱥᱚᱨᱮᱱᱟᱜ ᱡᱤᱭᱚᱱ ᱫᱚ ᱯᱚᱞᱩᱥᱮ ᱢᱮᱱᱮᱫ ᱠᱟᱱ ᱞᱮᱠᱟ, "मेरी सी चाल चलो जैसे मैं मसीह की सी चाल चलता हूँ।" ᱢᱮᱛᱟᱜ ᱢᱮ, ᱤᱧ ᱞᱮᱠᱟ ᱛᱟᱲᱟᱢ ᱯᱮ, ᱤᱧ ᱞᱮᱠᱟ ᱵᱮᱣᱦᱟᱨ ᱯᱮ, ᱪᱮᱫ ᱞᱮᱠᱟ ᱤᱧ ᱫᱚ ᱢᱟᱹᱥᱤ ᱨᱮ ᱛᱟᱲᱟᱢᱮᱫ ᱠᱟᱱᱟ᱾ ᱟᱨ ᱚᱱᱟ ᱱᱚᱢᱩᱱᱟ ᱩᱱᱤ ᱫᱚᱭ ᱫᱚᱦᱚᱣᱟᱜ ᱵᱚᱱᱟ, ᱪᱟᱦᱮ ᱥᱮᱣᱟ ᱨᱮ, ᱪᱟᱦᱮ ᱫᱚ ᱵᱮᱠᱛᱤᱜᱚᱛ ᱯᱟᱨᱤᱵᱟᱨᱤᱠ ᱡᱤᱭᱚᱱ ᱨᱮ, ᱪᱟᱦᱮ ᱫᱚ ᱡᱩᱣᱟᱹᱱ ᱚᱠᱛᱮ ᱨᱮᱭᱟᱜ ᱚᱠᱛᱮ ᱨᱮ, ᱥᱟᱱᱟᱢ ᱞᱮᱠᱟᱱ ᱚᱠᱛᱮ ᱨᱮ ᱩᱱᱤ ᱫᱚ ᱢᱤᱫᱴᱮᱡ ᱱᱚᱢᱩᱱᱟᱭ ᱫᱚᱦᱚᱣᱟᱜ ᱵᱚᱱᱟ, ᱡᱮᱢᱚᱱ ᱤᱥᱚᱨᱟᱜ ᱠᱩᱠᱢᱩ ᱟᱨ ᱫᱚᱨᱥᱚᱱ ᱵᱚᱱ ᱯᱩᱨᱟᱹᱣ᱾ ᱫᱤᱥᱟᱹᱭᱟ ᱛᱤᱱᱨᱮ ᱨᱟᱸᱪᱤ ᱨᱮ ᱛᱟᱦᱮᱸ ᱠᱟᱱᱟ, ᱥᱟᱭᱠᱮᱞ ᱛᱮᱞᱤᱧ ᱪᱟᱞᱟᱜ ᱠᱟᱱ ᱛᱟᱦᱮᱸ ᱠᱟᱱᱟ, ᱩᱱᱤ ᱫᱚᱭ ᱪᱟᱞᱟᱣ ᱤᱫᱤ ᱛᱟᱹᱞᱤᱧᱟ ᱟᱨ ᱤᱧ ᱫᱚ ᱛᱟᱭᱚᱢ ᱨᱮᱧ ᱫᱮᱡ ᱠᱚᱜᱼᱟ, ᱵᱷᱤᱡᱤᱴᱤᱝ ᱟᱹᱞᱤᱧ, ᱚᱲᱟᱜ ᱠᱚᱞᱤᱧ, ᱦᱚᱲ ᱠᱚᱞᱤᱧ ᱧᱟᱯᱟᱢ ᱠᱚᱣᱟ᱾ ᱟᱨ ᱡᱟᱦᱟᱸ ᱨᱮᱜᱮᱧ ᱪᱟᱞᱟᱜ, ᱤᱧ ᱫᱚ ᱠᱚᱭ ᱡᱚᱝ ᱦᱚᱪᱚᱧᱟ᱾ ᱟᱨ ᱚᱠᱟᱴᱟᱜ ᱫᱚ ᱤᱧ ᱫᱚ ᱡᱟᱣᱜᱤᱧ ᱟᱹᱲᱤᱥᱚᱜ ᱠᱟᱱ ᱛᱟᱦᱮᱸ ᱠᱟᱱ, ᱢᱮᱱᱠᱷᱟᱱ ᱩᱱᱤ ᱛᱟᱦᱮᱸ ᱛᱟᱦᱮᱸ ᱛᱮ ᱤᱧ ᱫᱚᱧ ᱠᱚᱭ ᱡᱚᱝ ᱨᱮᱭᱟᱜ ᱥᱤᱵᱤᱞᱤᱧ ᱪᱮᱫ ᱠᱮᱫᱟ᱾ ᱟᱨ ᱥᱚᱸᱜᱮ ᱛᱮ ᱤᱧᱟᱹᱜ ᱵᱷᱚᱨᱫᱟᱱ ᱢᱟᱹᱥᱤ ᱨᱮ, ᱥᱚᱱᱚ ᱡᱤᱣᱤ ᱨᱮ ᱪᱮᱫ ᱦᱮᱱᱟᱜ ᱛᱤᱧᱟᱹ, ᱚᱱᱟᱧ ᱟᱴᱠᱟᱨ ᱠᱮᱫᱟ᱾ ᱟᱨ ᱥᱟᱹᱨᱤᱜᱮ ᱚᱠᱟ ᱚᱠᱟᱧ ᱪᱟᱞᱟᱜ ᱠᱟᱱ ᱛᱟᱦᱮᱱᱟ, ᱠᱚᱭ ᱡᱚᱝ ᱮᱫ ᱠᱟᱱ ᱛᱟᱦᱮᱱᱟᱹᱧ, ᱦᱚᱲ ᱠᱚ ᱵᱩᱜᱤᱜ ᱠᱟᱱ ᱛᱟᱦᱮᱸ ᱠᱟᱱᱟ, ᱟᱡ ᱞᱟᱹᱜᱤᱫ ᱦᱚᱸ ᱠᱚᱭ ᱡᱚᱝ ᱠᱟᱱ ᱛᱟᱦᱮᱱᱟ᱾ ᱰᱚᱠᱴᱚᱨ ᱴᱷᱮᱱ ᱪᱟᱞᱟᱜ ᱞᱟᱦᱟᱨᱮ ᱩᱱᱤ ᱫᱚᱭ ᱢᱤᱛᱟᱹᱧᱟ, "ᱢᱟᱥᱮ ᱠᱚᱭ ᱡᱚᱝ ᱟᱹᱧ ᱢᱮ᱾" ᱟᱭᱢᱟ ᱫᱚᱢ ᱱᱚᱝᱠᱟ ᱦᱩᱭ ᱠᱟᱱᱟ ᱡᱮ ᱠᱚᱭ ᱡᱚᱝ ᱠᱤᱫᱟᱹᱧ, ᱤᱱᱥᱴᱮᱱᱴᱞᱤ ᱟᱡ ᱦᱚᱸᱭ ᱵᱩᱜᱤᱭᱮᱱᱟ, ᱦᱚᱲ ᱠᱚ ᱵᱩᱜᱤᱭᱮᱱᱟ᱾ ᱟᱨ ᱱᱚᱝᱠᱟᱛᱮ ᱤᱧ ᱪᱷᱟᱰᱟ ᱫᱚ ᱵᱟᱝ, ᱢᱮᱱᱠᱷᱟᱱ ᱟᱨᱦᱚᱸ ᱟᱭᱢᱟ ᱞᱮᱠᱟᱱ ᱡᱩᱣᱟᱹᱱ ᱠᱚ ᱥᱮ ᱤᱥᱚᱨ ᱨᱮᱱ ᱜᱩᱛᱤ ᱠᱚ ᱦᱮᱱᱟᱜ ᱠᱚᱣᱟ, ᱚᱱᱠᱟ ᱜᱮ ᱵᱮᱠᱛᱤᱜᱚᱛ ᱡᱤᱭᱚᱱ ᱨᱮ ᱤᱥᱚᱨᱟᱜ ᱠᱟᱛᱷᱟ ᱨᱮ ᱦᱟᱨᱟ ᱵᱩᱨᱩ ᱞᱟᱹᱜᱤᱫ ᱮ ᱠᱩᱨᱩᱢᱩᱴᱩ ᱟᱨ ᱮ ᱩᱥᱠᱩᱨ ᱠᱮᱫ ᱵᱚᱱᱟ᱾ ᱟᱨ ᱚᱱᱟ ᱤᱭᱟᱹᱛᱮ ᱤᱥᱚᱨᱤᱧ ᱥᱟᱨᱦᱟᱣ ᱫᱮ ᱠᱟᱱᱟ ᱩᱱᱤᱭᱟᱜ ᱡᱤᱭᱚᱱ ᱞᱟᱹᱜᱤᱫ, ᱚᱠᱚᱭ ᱟᱵᱚ ᱠᱚ ᱩᱱᱤ ᱥᱟᱶᱛᱮ ᱛᱟᱦᱮᱱ, ᱩᱱᱤ ᱥᱟᱶᱛᱮ ᱜᱟᱞᱢᱟᱨᱟᱣ, ᱩᱱᱤ ᱥᱟᱶᱛᱮ ᱡᱤᱭᱚᱱ ᱠᱷᱮᱢᱟᱣ ᱞᱟᱹᱜᱤᱫ ᱚᱠᱛᱮ ᱟᱨ ᱟᱹᱛ ᱮ ᱮᱢᱟᱣᱟᱫ ᱵᱚᱱ᱾ ᱟᱨ ᱡᱚᱛᱚ ᱠᱚ ᱟᱯᱮ ᱠᱚᱧ ᱥᱟᱨᱦᱟᱣ ᱵᱚᱱᱟ᱾ ᱞᱟᱦᱟ ᱥᱮᱫ ᱟᱨᱦᱚᱸ ᱟᱭᱢᱟ ᱠᱟᱹᱢᱤ ᱦᱚᱨᱟ ᱠᱚ ᱦᱮᱱᱟᱜ ᱛᱟᱵᱚᱱᱟ, ᱠᱚᱭᱡᱚᱝ ᱥᱮᱫ ᱱᱚᱣᱟ ᱚᱠᱛᱮ ᱨᱮᱵᱚᱱ ᱞᱟᱦᱟᱜᱼᱟ᱾ ᱟᱨ ᱱᱤᱛᱚᱜ ᱫᱚ ᱨᱮᱵᱷᱨᱮᱱᱰ ᱮᱢᱟᱱᱩᱭᱮᱞ ᱢᱩᱨᱢᱩᱧ ᱱᱮᱣᱛᱟᱭᱮᱭᱟ᱾ ᱠᱚᱭᱡᱚᱝᱟᱭ ᱯᱟᱥᱴᱚᱨ ᱡᱚᱱ ᱥᱚᱨᱮᱱ ᱨᱮᱱ ᱜᱷᱟᱨᱚᱸᱡᱽ ᱨᱮᱱ ᱠᱚ ᱵᱟᱵᱚᱛ, ᱩᱱᱤ ᱡᱮᱢᱚᱱ ᱠᱚᱭᱡᱚᱝ ᱨᱮ ᱥᱤᱠᱯᱤᱧ ᱨᱟᱠᱟᱵ ᱠᱚ, ᱯᱟᱥᱴᱚᱨ ᱜᱚᱜᱚ MSc counselling ᱨᱮ ᱱᱤᱛᱚᱜ ᱵᱮᱝᱜᱟᱞᱳᱨ ᱨᱮ ᱦᱮᱱᱟᱭᱟ ᱟᱨ ᱛᱷᱚᱲᱟ ᱫᱤᱱ ᱜᱮ ᱥᱟᱨᱮᱡ ᱠᱟᱱ ᱛᱟᱭᱟ, 3-4 ᱢᱟᱹᱦᱱᱟᱹ᱾ ᱡᱮᱢᱚᱱ ᱚᱱᱟ ᱥᱟᱠᱥᱮᱥᱯᱷᱩᱞ ᱫᱷᱟᱨᱟᱛᱮ ᱯᱩᱨᱟᱹᱣ ᱫᱟᱲᱮᱭᱟᱜ᱾ ᱟᱨ ᱵᱟᱨᱭᱟ ᱜᱤᱫᱽᱨᱟᱹ ᱠᱤᱱ ᱢᱮᱱᱟᱜ ᱠᱤᱱᱟ, ᱵᱤᱴᱤ ᱛᱟᱹᱠᱤᱱ ᱠᱮᱛᱷᱨᱤᱱ ᱟᱨ ᱨᱩᱛᱷ, ᱡᱮᱢᱚᱱ ᱩᱱᱠᱤᱱᱟᱜ ᱡᱟᱹᱨᱩᱲᱟᱜ ᱠᱚᱦᱚᱸ ᱯᱩᱨᱟᱹᱣ, ᱥᱚᱸᱜᱮ ᱛᱮ ᱫᱩᱠ ᱛᱮ ᱜᱷᱟᱨᱚᱸᱡᱽ ᱨᱮ ᱦᱮᱱᱟᱜ ᱠᱚ ᱚᱸᱰᱮ ᱵᱚᱭᱦᱟ ᱢᱤᱥᱨᱟ ᱠᱚ ᱟᱨ ᱛᱤᱱᱟᱹᱜ ᱜᱤᱫᱽᱨᱟᱹ ᱠᱚ ᱦᱮᱱᱟᱜ ᱠᱚᱣᱟ ᱜᱷᱟᱨᱚᱸᱡᱽ ᱨᱮᱱ, ᱡᱚᱛᱚ ᱩᱱᱠᱩ ᱵᱚᱱ ᱥᱤᱯᱤᱧ ᱟᱠᱟᱫ ᱠᱚᱣᱟ᱾ ᱟᱥᱚᱠᱟᱭᱛᱮ ᱯᱟᱥᱴᱚᱨ ᱜᱚᱜᱚ ᱟᱨ ᱚᱸᱰᱮ ᱨᱮᱱ ᱵᱟᱱᱟᱨ ᱜᱤᱫᱽᱨᱟᱹ ᱠᱚᱭ ᱡᱚᱝ ᱨᱮᱵᱚᱱ ᱥᱤᱯᱤᱧ ᱟᱠᱟᱫ ᱠᱚᱣᱟ᱾ ᱟᱨ ᱱᱚᱣᱟ ᱫᱚ ᱨᱮᱵᱷᱟᱨᱮᱱᱰ ᱮᱢᱟᱱᱩᱭᱮᱞ ᱢᱩᱨᱢᱩ, ᱡᱩᱫᱤ ᱟᱢ ᱦᱮᱱᱟᱢ ᱠᱷᱟᱱ ᱠᱚᱭ ᱡᱚᱝ ᱨᱮ ᱟᱢ ᱟᱹᱭᱩᱨ ᱵᱚᱱᱟ᱾ ᱨᱮᱭᱟᱜ 4 ᱠᱟᱹᱞᱤ ᱨᱮ ᱱᱚᱝᱠᱟ ᱠᱟᱱᱟ, ᱟᱨ ᱤᱥᱚᱨ ᱜᱮ ᱩᱱᱠᱩ ᱛᱩᱞᱩᱡ ᱛᱟᱦᱮᱱᱟ, ᱟᱨ ᱩᱱᱠᱩᱣᱟᱜ ᱠᱷᱚᱱ ᱥᱟᱱᱟᱢ ᱟᱨ ᱛᱟᱦᱮᱱᱟ᱾ ᱯᱟᱥᱮᱡ ᱰᱤᱥᱠᱟᱱᱮᱠᱴ ᱮᱱ ᱪᱚ ᱪᱮᱫ ᱪᱚ, ᱱᱮᱴᱣᱟᱨᱠ ᱨᱮᱱᱟᱜ ᱪᱮᱞᱮᱧᱡᱽ ᱢᱮᱱᱟᱜ ᱛᱟᱭᱟ ᱩᱱᱤᱭᱟᱜ᱾ ᱟᱪᱪᱷᱟ, ᱢᱤᱫ ᱜᱷᱟᱹᱲᱤ ᱵᱚᱱ ᱠᱚᱭᱚᱜ ᱦᱚᱨ ᱞᱮᱜᱮ᱾ ᱱᱮᱴᱣᱟᱨᱠ ᱨᱮᱱᱟᱜ ᱛᱷᱚᱲᱟ ᱚᱸᱰᱮ ᱪᱮᱞᱮᱧᱡᱽ ᱢᱮᱱᱟᱜᱼᱟ᱾ ᱟᱫᱚ ᱱᱚᱝᱠᱟᱭᱟᱵᱚᱱ, ᱨᱟᱡᱽᱠᱤᱥᱳᱨ, ᱱᱮᱠᱥᱴ ᱟᱭᱴᱮᱢ ᱞᱟᱹᱜᱤᱫ ᱯᱨᱮᱭᱟᱨ ᱤᱭᱟᱹᱭᱟᱵᱚᱱ, ᱯᱟᱥᱮᱡ ᱢᱤᱱᱣᱟᱭᱤᱞ ᱩᱱᱤ ᱡᱚᱭᱮᱱᱟ ᱱᱟᱦᱟᱜ, ᱟᱨ ᱤᱱᱟᱹ ᱛᱟᱭᱚᱢ ᱟᱨ ᱢᱤᱫ ᱫᱚᱢ ᱩᱱᱤ ᱴᱷᱮᱱ ᱵᱚᱱ ᱥᱮᱱ ᱨᱩᱣᱟᱹᱲᱚᱜᱼᱟ᱾ ᱛᱚᱵᱮ ᱞᱟᱦᱟ ᱥᱮᱫ ᱟᱨ ᱵᱚᱱ ᱪᱟᱞᱟᱜᱼᱟ, ᱟᱨ ᱵᱚᱱ ᱠᱚᱭ ᱡᱚᱝ ᱨᱮ ᱟᱨᱦᱚᱸ ᱵᱚᱱ ᱞᱟᱦᱟᱜᱼᱟ᱾ ᱟᱨ ᱵᱚᱱ ᱠᱚᱭ ᱡᱚᱝᱟ ᱡᱮᱢᱚᱱ ᱡᱚᱛᱚ ᱤᱥᱚᱨ ᱨᱮᱱ ᱜᱩᱛᱤ ᱠᱟᱹᱲᱢᱤ ᱠᱚ, ᱚᱠᱚᱭ ᱞᱤᱰᱟᱨ ᱠᱚ ᱦᱮᱱᱟᱜ ᱠᱚ, ᱩᱱᱠᱩ ᱡᱮᱢᱚᱱ ᱢᱚᱡᱽ ᱥᱣᱟᱥᱛᱷ ᱛᱟᱦᱮᱱ ᱛᱟᱠᱚ ᱟᱨ ᱤᱥᱚᱨᱟᱜ ᱨᱩᱠᱷᱤᱭᱟᱹ ᱩᱱᱠᱩ ᱨᱮ ᱡᱟᱣᱜᱮ ᱛᱟᱦᱮᱸ ᱠᱟᱱ ᱛᱟᱦᱮᱱ ᱢᱟ᱾ ᱟᱨ ᱱᱚᱣᱟ ᱦᱳᱯ ᱯᱷᱚᱨ ᱥᱟᱱᱛᱟᱞ ᱨᱮᱱ ᱞᱤᱰᱟᱨᱥ ᱠᱚ ᱥᱮ ᱮᱴᱟᱜ ᱮᱴᱟᱜ ᱢᱟᱱᱰᱮ ᱨᱮ ᱟᱨᱦᱚᱸ ᱟᱵᱚ ᱥᱟᱱᱛᱟᱞ ᱠᱚ ᱛᱟᱞᱟᱨᱮ ᱚᱠᱚᱭ ᱠᱚ ᱠᱟᱹᱢᱤ ᱠᱟᱱᱟ, ᱟᱹᱭᱩᱨ ᱠᱚ ᱦᱮᱱᱟᱜ ᱠᱚ ᱛᱟᱵᱚᱱᱟ, ᱩᱱᱠᱩ ᱞᱟᱹᱜᱤᱫ ᱵᱚᱱ ᱠᱚᱭ ᱡᱚᱝᱟ᱾ ᱟᱨ ᱱᱚᱣᱟ ᱫᱚᱧ ᱱᱮᱦᱚᱨᱟ ᱵᱚᱭᱦᱟ ᱮᱱᱚᱥ ᱦᱮᱢᱵᱨᱚᱢ ᱠᱚᱭ ᱡᱚᱝ ᱨᱮ ᱟᱹᱭᱩᱨ ᱵᱚᱱᱟ᱾ ᱦᱮᱸ, ᱱᱚᱣᱟ ᱨᱮ ᱠᱷᱟᱥ ᱠᱟᱭᱛᱮ, ᱵᱚᱭᱦᱟ ᱮᱱᱚᱥ, ᱠᱷᱟᱥ ᱠᱟᱭᱛᱮ ᱪᱮᱫᱟᱜ ᱡᱮ ᱯᱟᱥᱴᱚᱨ ᱡᱚᱱ ᱥᱚᱨᱮᱱ ᱢᱤᱫᱴᱮᱡ ᱟᱹᱰᱤ ᱛᱮᱫ ᱟᱹᱰᱤ ᱤᱢᱯᱚᱨᱴᱮᱱᱴ ᱨᱳᱞ ᱨᱮ ᱛᱟᱦᱮᱸ ᱠᱟᱱᱟ ᱮᱥᱮᱢᱵᱞᱤ ᱚᱯᱷ ᱜᱚᱰ ᱪᱟᱨᱪ ᱨᱮᱱᱟᱜ᱾ ᱦᱟᱞᱟᱝᱠᱤ ᱩᱱᱤᱭᱟᱜ ᱤᱪᱪᱷᱟ ᱫᱚ ᱯᱟᱥᱮᱡ ᱩᱱᱟᱹᱜ ᱪᱮᱛᱟᱱ ᱞᱮᱵᱮᱞ ᱨᱮᱱᱟᱜ ᱞᱤᱰᱟᱨᱥᱤᱯ ᱨᱮᱫᱚ ᱵᱟᱝ ᱛᱟᱦᱮᱸ ᱠᱟᱱ ᱛᱟᱭᱟ, ᱚᱱᱟᱛᱮ ᱦᱟᱢᱮᱥᱟᱭ ᱣᱤᱛᱷᱰᱨᱚᱭᱮᱫ ᱛᱟᱦᱮᱸ ᱠᱟᱱᱟ᱾ ᱢᱮᱱᱠᱷᱟᱱ ᱵᱟᱭ ᱰᱤᱯᱷᱚᱞᱴ ᱩᱱᱤ ᱢᱤᱫᱴᱮᱱ ᱱᱚᱝᱠᱟᱱ ᱨᱳᱞ ᱦᱟᱛᱟᱣ ᱦᱩᱭ ᱞᱮᱱ ᱛᱟᱭᱟ᱾ ᱚᱱᱟ ᱦᱚᱸ ᱠᱷᱟᱹᱞᱤ ᱜᱮᱭᱟ᱾ ᱟᱨ ᱱᱤᱛᱚᱜ ᱪᱮᱫ ᱞᱮᱠᱟ ᱯᱟᱥᱴᱚᱨ ᱵᱟᱱᱮᱥᱣᱚᱨ, ᱡᱮᱢᱥ ᱴᱩᱰᱩ ᱮᱢᱟᱱ ᱠᱚᱠᱚ ᱨᱚᱲ ᱠᱮᱫ ᱛᱟᱵᱚᱱ, ᱡᱮ ᱱᱤᱛᱚᱜ ᱚᱠᱟ ᱱᱚᱣᱟ ᱢᱩᱵᱷᱢᱮᱱᱴ ᱢᱮᱱᱟᱜ ᱣᱤᱫᱤᱱ ᱮᱥᱮᱢᱵᱞᱤ ᱚᱯᱷ ᱜᱚᱰ ᱪᱟᱨᱪ ᱨᱮ, ᱪᱮᱫ ᱞᱮᱠᱟᱛᱮ ᱱᱚᱣᱟ ᱵᱟᱲᱦᱟᱜᱼᱟ, ᱮᱱᱛᱮ ᱚᱠᱟ ᱮᱦᱚᱵ ᱟᱠᱟᱱ ᱚᱱᱟ ᱵᱟᱲᱦᱟᱜ ᱞᱮᱠ ᱠᱟᱱᱟ᱾ ᱟᱨ ᱰᱮᱯᱷᱤᱱᱮᱴᱞᱤ ᱩᱱᱤᱭᱟᱜ ᱡᱟᱭᱜᱟ ᱫᱚ ᱵᱟᱵᱚᱱ ᱯᱩᱨᱟᱹᱣ ᱫᱟᱲᱮᱭᱟᱜᱼᱟ ᱚᱠᱚᱭ ᱜᱮ᱾ ᱢᱮᱱᱠᱷᱟᱱ ᱤᱥᱚᱨ ᱵᱟᱵᱟ ᱡᱮᱢᱚᱱ ᱱᱚᱝᱠᱟᱱ ᱟᱹᱭᱩᱨ ᱠᱚᱭ ᱛᱤᱸᱜᱩ ᱠᱚ ᱣᱤᱫᱤᱱ ᱚᱨᱜᱟᱱᱟᱭᱡᱮᱥᱚᱱ ᱮᱥᱮᱢᱵᱞᱤ ᱚᱯᱷ ᱜᱚᱰ ᱪᱟᱨᱪ ᱨᱮ, ᱡᱮᱢᱚᱱ ᱚᱠᱟᱴᱟᱜ ᱨᱳᱞ ᱩᱱᱤ ᱛᱟᱦᱮᱸ ᱠᱟᱱ ᱛᱟᱭ, ᱮᱠᱮᱱ ᱢᱤᱫᱴᱮᱱ ᱡᱚᱱ ᱫᱚ ᱵᱟᱝ, ᱱᱤᱛᱚᱜ ᱟᱭᱢᱟ ᱡᱚᱱ ᱡᱮᱢᱚᱱ ᱚᱸᱰᱮ ᱠᱚ ᱛᱤᱸᱜᱩ ᱨᱟᱠᱟᱵ ᱫᱟᱲᱮᱭᱟᱜ᱾ ᱟᱨ ᱚᱱᱟ ᱥᱟᱶ ᱥᱟᱶᱛᱮ ᱚᱠᱟ ᱞᱟᱨᱡᱟᱨ ᱚᱠᱟ ᱵᱷᱤᱡᱚᱱ ᱠᱟᱱ ᱛᱟᱵᱚᱱ ᱦᱳᱯ ᱯᱷᱚᱨ ᱥᱟᱱᱛᱟᱞᱥ ᱨᱮᱱᱟᱝ ᱯᱞᱮᱴᱯᱷᱚᱨᱢ ᱛᱮ ᱚᱠᱟ ᱵᱚᱱ ᱧᱮᱞ ᱟᱠᱟᱫ, ᱵᱚᱱ ᱜᱟᱞᱢᱟᱨᱟᱣ ᱟᱹᱜᱩ ᱟᱠᱟᱫ ᱪᱟᱞᱟᱣᱮᱱ ᱠᱚᱢ ᱥᱮ ᱠᱚᱢ 1.5-2 ᱵᱚᱪᱷᱚᱨ ᱜᱟᱱ ᱠᱷᱚᱡ, ᱚᱱᱟᱨᱮ ᱡᱮᱢᱚᱱ ᱟᱨᱦᱚᱸ ᱵᱟᱹᱲᱛᱤ ᱟᱵᱚ ᱩᱥᱠᱩᱨ ᱵᱚᱱ ᱧᱟᱢ ᱫᱟᱲᱮᱭᱟᱜ᱾ ᱥᱟᱹᱨᱤᱜᱮ ᱟᱵᱚ ᱡᱚᱛᱚ ᱦᱚᱲ ᱨᱮᱱ ᱩᱱᱤ ᱫᱚ ᱢᱤᱫᱴᱮᱱ ᱵᱟᱵᱟ ᱞᱮᱠᱟᱭ ᱛᱟᱦᱮᱸ ᱠᱟᱱᱟ᱾ ᱤᱧᱟᱹᱜ ᱟᱨ ᱩᱱᱤᱭᱟᱜ ᱨᱤᱞᱮᱥᱚᱱᱥᱤᱯ ᱫᱚ ᱢᱤᱫᱴᱮᱱ ᱯᱚᱞᱩᱥ ᱟᱨ ᱛᱤᱢᱳᱛᱷᱤᱭᱟᱜ ᱨᱤᱞᱮᱥᱚᱱᱥᱤᱯ ᱛᱟᱦᱮᱸ ᱠᱟᱱᱟ᱾ ᱟᱫᱚ ᱟᱹᱰᱤ ᱮᱥᱠᱟᱨ ᱜᱤᱧ ᱟᱴᱠᱟᱨ ᱮᱫᱟ, ᱟᱹᱰᱤ ᱛᱮᱫ ᱟᱹᱰᱤ ᱮᱥᱠᱟᱨ ᱤᱧ ᱟᱴᱠᱟᱨ ᱮᱫᱟ᱾ ᱩᱱᱤ ᱵᱟᱹᱱᱩᱭ ᱨᱮᱱᱟᱝ ᱠᱟᱹᱢᱤ ᱫᱚ ᱱᱩᱱᱟᱹᱜ ᱡᱟᱹᱥᱛᱤᱧ ᱟᱴᱠᱟᱨᱮᱫ ᱠᱟᱱᱟ, ᱯᱨᱚᱛᱮᱠ ᱫᱤᱱ ᱚᱱᱟᱧ ᱟᱴᱠᱟᱨ ᱫᱟᱲᱮᱭᱟᱜ ᱠᱟᱱᱟ᱾ ᱟᱨ ᱡᱮᱢᱚᱱ ᱤᱥᱚᱨ ᱵᱟᱵᱟ ᱚᱱᱟ ᱚᱠᱟ ᱮᱥᱠᱟᱨ ᱵᱚᱱ ᱟᱹᱭᱠᱟᱹᱣᱮᱫ ᱠᱟᱱ, ᱦᱩᱞᱟᱹᱥ ᱵᱷᱟᱸᱜᱟ ᱢᱮᱱᱟᱜ ᱛᱟᱵᱚᱱ, ᱫᱟᱲᱮ ᱮᱢᱟ ᱵᱚᱱ, ᱡᱮᱢᱚᱱ ᱛᱮᱦᱮᱧ ᱱᱚᱣᱟ ᱵᱚᱱ ᱮᱠᱥᱮᱯᱴ ᱡᱮ ᱩᱱᱤ ᱟᱵᱚ ᱛᱟᱞᱟᱨᱮ ᱛᱮᱦᱮᱧ ᱵᱟᱹᱱᱩᱭᱟ, ᱤᱥᱚᱨ ᱥᱮᱫ ᱵᱮᱸᱜᱮᱫ ᱠᱟᱛᱮ ᱩᱱᱤ ᱚᱠᱟ ᱦᱚᱨ ᱨᱮ ᱛᱟᱲᱟᱢ ᱞᱟᱹᱜᱤᱫ ᱟᱵᱚᱭ ᱟᱹᱭᱩᱨ ᱟᱠᱟᱫ ᱵᱚᱱ, ᱚᱱᱟᱨᱮ ᱡᱮᱢᱚᱱ ᱫᱤᱲᱦᱟᱹ ᱥᱟᱞᱟᱜ ᱵᱚᱱ ᱛᱟᱲᱟᱢ ᱤᱫᱤ᱾ ᱟᱫᱚ ᱚᱱᱟ ᱤᱭᱟᱹᱛᱮ ᱣᱤᱫᱤᱱ ᱚᱨᱜᱟᱱᱟᱭᱡᱮᱥᱚᱱ ᱞᱟᱹᱜᱤᱫ ᱠᱚᱭ ᱡᱚᱝ ᱛᱟᱵᱚᱱ ᱢᱮ, ᱟᱨ ᱤᱱ ᱞᱟᱨᱡᱽ ᱡᱮᱢᱚᱱ ᱞᱤᱰᱟᱨᱥᱤᱯ ᱤᱥᱚᱨ ᱵᱟᱵᱟᱭ ᱛᱤᱸᱜᱩ ᱵᱚᱱ, ᱟᱨ ᱟᱹᱰᱤ ᱩᱛᱟᱹᱨ ᱡᱮᱢᱚᱱ ᱞᱤᱰᱟᱨ ᱠᱚ ᱛᱤᱸᱜᱩ ᱠᱟᱛᱮ ᱱᱚᱣᱟ ᱫᱚᱨᱥᱚᱱ ᱥᱚᱸᱜᱮ ᱠᱚ ᱡᱚᱲᱟᱣ ᱫᱟᱲᱮᱭᱟᱜᱼᱟ᱾ ᱴᱷᱤᱠ ᱜᱮᱭᱟ, ᱴᱷᱤᱠ ᱜᱮᱭᱟ, ᱫᱮᱞᱟ ᱡᱚᱛᱚ ᱠᱚᱵᱚᱱ ᱠᱚᱭ ᱡᱚᱝᱟ᱾ ᱯᱨᱚᱵᱷᱩ, ᱟᱭᱢᱟ ᱥᱟᱨᱦᱟᱣ ᱟᱨ ᱡᱚᱦᱟᱨ ᱟᱨ ᱜᱩᱱᱢᱟᱱ ᱡᱚᱦᱟᱨ ᱞᱮ ᱮᱢᱟᱢ ᱠᱟᱱᱟ ᱯᱨᱚᱵᱷᱩ᱾ ᱛᱮᱦᱮᱧ ᱱᱚᱣᱟ ᱢᱟᱱᱛᱷᱞᱤ ᱱᱚᱣᱟ ᱯᱨᱮᱭᱟᱨ ᱢᱤᱴᱤᱝ ᱨᱮ ᱵᱟᱵᱟ, ᱮ ᱵᱟᱵᱟ, ᱛᱮᱦᱮᱧ ᱫᱚ ᱢᱤᱫᱴᱮᱱ ᱵᱤᱥᱮᱥ ᱫᱤᱱ ᱠᱟᱱᱟ ᱟᱞᱮ ᱞᱟᱹᱜᱤᱫ, ᱟᱨ ᱞᱮ ᱡᱚᱲᱟᱣ ᱠᱟᱱᱟ ᱯᱮᱱᱮ ᱫᱤᱥᱚᱢ ᱠᱷᱚᱱ ᱵᱟᱵᱟ᱾ ᱟᱨ ᱟᱢᱨᱮᱱ ᱜᱩᱛᱤ, ᱟᱢᱨᱮᱱ ᱜᱤᱫᱽᱨᱟᱹ ᱯᱨᱚᱵᱷᱩ, ᱩᱱᱤ ᱨᱮᱵᱷᱟᱨᱮᱱᱰ ᱡᱚᱱ ᱥᱚᱨᱮᱱ ᱦᱚᱸᱞᱮ ᱫᱤᱥᱟᱹ ᱫᱚᱦᱲᱟᱭᱮᱫᱮ ᱠᱟᱱᱟ ᱵᱟᱵᱟ᱾ ᱟᱨ ᱚᱱᱟ ᱟᱭᱢᱟ ᱠᱟᱛᱷᱟ ᱠᱚᱞᱮ ᱟᱸᱡᱚᱢ ᱠᱮᱫᱟ, ᱩᱱᱤᱭᱟᱜ ᱠᱟᱹᱢᱤ ᱠᱚᱞᱮ ᱟᱸᱡᱚᱢ ᱠᱮᱫᱟ ᱯᱨᱚᱵᱷᱩ᱾ ᱱᱚᱣᱟ ᱠᱚ ᱠᱷᱟᱹᱛᱤᱨ ᱛᱮᱞᱮ ᱡᱚᱲᱟᱣ ᱠᱟᱱᱟ ᱵᱟᱵᱟ᱾ ᱟᱨ ᱩᱱᱤ ᱪᱮᱫ ᱞᱮᱠᱟ ᱠᱟᱛᱮᱢ ᱛᱮᱭᱟᱨ ᱞᱮᱫᱮᱭᱟ ᱵᱟᱵᱟ, ᱟᱢᱟᱜ ᱜᱮ ᱥᱟᱨᱦᱟᱣ ᱦᱩᱭ ᱠᱚᱜ ᱢᱟ ᱵᱟᱵᱟ᱾ ᱮ ᱯᱨᱚᱵᱷᱩ, ᱛᱮᱦᱮᱧ ᱞᱮ ᱡᱚᱲᱟᱣ ᱠᱟᱱ ᱟᱢ ᱠᱷᱟᱹᱛᱤᱨ ᱛᱮ ᱵᱟᱵᱟ᱾ ᱦᱳᱯ ᱯᱷᱚᱨ ᱥᱟᱱᱛᱟᱞ ᱱᱚᱣᱟ ᱯᱞᱟᱴᱯᱷᱚᱨᱢ ᱞᱮ ᱵᱟᱸᱫᱷᱟᱣ ᱠᱟᱫᱟ ᱵᱟᱵᱟ, ᱟᱢ ᱞᱟᱹᱜᱤᱫ ᱜᱮ ᱵᱟᱵᱟ᱾ ᱟᱢᱟᱜ ᱨᱟᱡᱚᱥᱴᱤ ᱨᱮᱭᱟᱜ ᱢᱤᱫᱴᱮᱱ ᱮᱡᱮᱱᱴ ᱞᱮᱠᱟ ᱯᱨᱚᱵᱷᱩ ᱱᱚᱰᱮ ᱱᱚᱣᱟ ᱫᱷᱟᱹᱨᱛᱤ ᱨᱮ ᱠᱟᱹᱢᱤ ᱠᱟᱱᱟ ᱦᱳᱯ ᱯᱷᱚᱨ ᱥᱟᱱᱛᱟᱞ ᱮᱠᱮᱱ ᱦᱚᱲ ᱦᱚᱯᱚᱱ ᱠᱚ ᱛᱟᱞᱟᱨᱮ ᱵᱟᱵᱟ᱾ ᱱᱤᱭᱟᱹ ᱚᱠᱛᱮ ᱨᱮᱞᱮ ᱠᱚᱭᱮᱫ ᱠᱟᱱᱟ ᱯᱨᱚᱵᱷᱩ ᱟᱢ ᱴᱷᱮᱱ, ᱟᱢ ᱫᱚᱢ ᱟᱸᱡᱚᱢᱮᱫ ᱠᱟᱱᱟ ᱵᱟᱵᱟ ᱟᱞᱮᱭᱟᱜ ᱠᱚᱭ ᱡᱚᱝ᱾ ᱟᱢ ᱜᱮ ᱱᱮᱦᱚᱨ ᱠᱚᱭ ᱡᱚᱝ ᱟᱛᱟᱝ ᱛᱟᱞᱮ ᱢᱮ ᱯᱨᱚᱵᱷᱩ᱾ ᱟᱞᱮ ᱞᱤᱰᱟᱨ ᱠᱚ ᱞᱟᱹᱜᱤᱫ ᱯᱨᱚᱵᱷᱩ, ᱦᱚᱲ ᱦᱚᱯᱚᱱ ᱠᱚ ᱥᱟᱱᱛᱟᱞ ᱠᱚ ᱛᱟᱞᱟᱨᱮ ᱚᱠᱚᱭ ᱞᱤᱰᱟᱨ ᱠᱚ ᱢᱮᱱᱟᱜ ᱠᱚ ᱯᱨᱚᱵᱷᱩ, ᱩᱱᱠᱩᱣᱟᱜ ᱜᱷᱟᱨᱚᱸᱡᱽ ᱞᱟᱹᱜᱤᱫ, ᱩᱱᱠᱩᱣᱟᱜ ᱦᱮᱞᱛᱷ ᱞᱟᱹᱜᱤᱫ ᱯᱨᱚᱵᱷᱩ, ᱟᱢ ᱜᱮ ᱜᱚᱲᱚ ᱟᱨ ᱵᱷᱚᱨ ᱟᱞᱮ ᱢᱮ, ᱯᱨᱚᱴᱮᱠᱴ ᱞᱮᱢ ᱵᱟᱵᱟ ᱡᱚᱛᱚ ᱞᱮᱠᱟᱱᱟᱜ ᱵᱟᱹᱲᱤᱡᱟᱜ ᱠᱚ ᱠᱷᱚᱱ ᱯᱨᱚᱵᱷᱩ᱾ ᱮ ᱵᱟᱵᱟ, ᱢᱤᱫᱴᱮᱱ ᱵᱚᱭᱦᱟ ᱞᱮ ᱟᱫ ᱠᱟᱫᱮᱭᱟ, ᱢᱤᱫᱴᱮᱱ ᱞᱤᱰᱟᱨ ᱞᱮ ᱟᱫ ᱠᱟᱫᱮᱭᱟ, ᱢᱤᱫᱴᱮᱱ ᱟᱹᱭᱩᱨᱤᱡ ᱞᱮ ᱟᱫ ᱠᱟᱫᱮᱭᱟ ᱯᱨᱚᱵᱷᱩ, ᱟᱨ ᱟᱹᱰᱤ ᱴᱩᱣᱟᱹᱨ ᱞᱮᱠᱟ ᱞᱮ ᱵᱩᱡᱷᱟᱹᱣ ᱮᱫᱟ ᱯᱨᱚᱵᱷᱩ᱾ ᱮ ᱵᱟᱵᱟ, ᱟᱢᱟᱜ ᱫᱟᱲᱮ ᱢᱮᱱᱟᱜᱼᱟ ᱵᱟᱵᱟ, ᱚᱱᱟ ᱠᱚ ᱵᱷᱮᱠᱟᱢ ᱡᱟᱭᱜᱟ, ᱚᱱᱟ ᱠᱚ ᱠᱷᱟᱹᱞᱤ ᱡᱟᱭᱜᱟ ᱠᱚᱫᱚ ᱟᱢᱮᱢ ᱯᱮᱨᱮᱡᱟ, ᱚᱱᱟ ᱠᱚᱢ ᱚᱸᱰᱮᱢ ᱟᱹᱜᱩ ᱠᱚᱣᱟ ᱯᱨᱚᱵᱷᱩ ᱟᱢ᱾ ᱮ ᱵᱟᱵᱟ, ᱟᱞᱮ ᱞᱮ ᱯᱟᱹᱛᱭᱟᱹᱜ ᱠᱟᱱᱟ ᱟᱢ ᱫᱚ ᱩᱱᱤᱢ ᱦᱚᱦᱚ ᱟᱫᱮ ᱛᱟᱦᱮᱱᱟ, ᱩᱱᱤᱢ ᱵᱟᱪᱷᱟᱣ ᱞᱮᱫᱮᱭᱟ, ᱩᱱᱤᱢ ᱛᱮᱭᱟᱨ ᱞᱮᱫᱮᱭᱟ ᱯᱨᱚᱵᱷᱩ᱾ ᱟᱨ ᱱᱤᱛᱚᱜ ᱚᱠᱚᱭ ᱠᱚ ᱢᱮᱱᱟᱜ ᱞᱮ ᱱᱚᱣᱟ ᱫᱷᱟᱹᱨᱛᱤ ᱨᱮ, ᱟᱞᱮ ᱢᱤᱢᱤᱫ ᱠᱚ ᱟᱢ ᱦᱚᱸᱢ ᱦᱚᱦᱚ ᱟᱠᱟᱫ ᱞᱮᱭᱟ ᱵᱟᱵᱟ, ᱟᱨᱮᱢ ᱵᱟᱪᱷᱟᱣ ᱟᱠᱟᱫ ᱞᱮᱭᱟ᱾ ᱟᱨ ᱡᱩᱫᱟᱹ ᱡᱩᱫᱟᱹ ᱫᱟᱹᱭᱤᱠ ᱦᱩᱫᱟᱹ ᱠᱚᱢ ᱮᱢ ᱟᱠᱟᱫ ᱞᱮᱭᱟ, ᱡᱩᱫᱟᱹ ᱡᱩᱫᱟᱹ ᱫᱤᱥᱚᱢ ᱨᱮ ᱦᱚᱲ ᱦᱚᱯᱚᱱ ᱠᱚ ᱛᱟᱞᱟ ᱨᱮᱞᱮ ᱠᱟᱹᱢᱤ ᱠᱟᱱᱟ ᱯᱨᱚᱵᱷᱩ᱾ ᱮ ᱯᱨᱚᱵᱷᱩ, ᱟᱹᱰᱤ ᱱᱤᱡᱚᱨ, ᱟᱹᱰᱤ ᱞᱟᱸᱜᱟ ᱜᱮᱭᱟᱞᱮ ᱯᱨᱚᱵᱷᱩ, ᱟᱢ ᱪᱷᱟᱰᱟ ᱫᱚ ᱵᱟᱵᱟ᱾ ᱟᱢ ᱜᱮ ᱜᱚᱲᱚ ᱟᱞᱮ ᱢᱮ, ᱟᱢ ᱨᱮᱱ ᱡᱤᱣᱤ ᱦᱚᱛᱮ ᱛᱮ ᱥᱮᱬᱟ ᱞᱮᱢ, ᱠᱮᱴᱮᱡ ᱞᱮᱢ ᱟᱨ ᱟᱹᱭᱩᱨ ᱞᱮᱢ ᱯᱨᱚᱵᱷᱩ᱾ ᱮ ᱵᱟᱵᱟ, ᱡᱚᱛᱚ ᱞᱤᱰᱟᱨ ᱠᱚ ᱞᱟᱹᱜᱤᱫ ᱤᱧ ᱠᱚᱭᱮᱜ ᱠᱟᱱᱟ, ᱟᱢ ᱜᱮ ᱨᱩᱠᱷᱤᱭᱟᱹ ᱠᱚᱢ, ᱟᱢ ᱜᱮ ᱯᱨᱚᱴᱮᱠᱴ ᱠᱚᱢ ᱵᱟᱵᱟ, ᱟᱢ ᱜᱮ ᱜᱚᱲᱚ ᱟᱠᱚ ᱢᱮ, ᱜᱚᱲᱚ ᱟᱞᱮ ᱢᱮ ᱯᱨᱚᱵᱷᱩ, ᱡᱮᱢᱚᱱ ᱱᱚᱣᱟ ᱵᱤᱥᱣᱟᱥ, ᱱᱚᱣᱟ ᱯᱟᱹᱛᱭᱟᱹᱣ ᱨᱮ ᱠᱮᱴᱮᱡ ᱞᱮ ᱛᱟᱦᱮᱸ ᱫᱟᱲᱮᱭᱟᱜ᱾ ᱟᱨ ᱟᱞᱮ ᱦᱚᱲ ᱦᱚᱯᱚᱱ ᱠᱚ ᱚᱠᱚᱭ ᱠᱚ ᱢᱮᱱᱟᱜ ᱠᱚ ᱱᱤᱛ ᱦᱚᱸ ᱵᱟᱠᱚ ᱵᱟᱰᱟᱭ ᱠᱟᱜ ᱯᱨᱚᱵᱷᱩ, ᱵᱟᱠᱚ ᱵᱟᱰᱟᱭ ᱟᱠᱟᱫ ᱢᱮ, ᱩᱱᱠᱩ ᱚᱱᱟ ᱯᱟᱹᱛᱭᱟᱹᱣ ᱡᱟᱭᱜᱟ ᱨᱮᱞᱮ ᱟᱹᱜᱩ ᱫᱟᱲᱮᱭᱟᱠᱚ, ᱜᱚᱲᱚ ᱫᱟᱲᱮᱭᱟᱠᱚ, ᱯᱟᱹᱛᱭᱟᱹᱣ ᱨᱮ ᱠᱮᱴᱮᱡ ᱠᱚ ᱵᱟᱵᱟ᱾ ᱮ ᱵᱟᱵᱟ, ᱚᱱᱟ ᱚᱠᱟ ᱪᱟᱨᱪ ᱨᱮᱭ ᱛᱟᱦᱮᱸ ᱠᱟᱱ, ᱚᱠᱟ ᱠᱟᱞᱤᱥᱤᱭᱟ, ᱚᱠᱟ ᱞᱤᱰᱤᱝ ᱨᱳᱞ ᱨᱮᱭ ᱛᱟᱦᱮᱸ ᱠᱟᱱ ᱯᱨᱚᱵᱷᱩ, ᱚᱠᱟ ᱢᱩᱵᱷᱢᱮᱱᱴ ᱮ ᱟᱹᱭᱩᱨ ᱠᱟᱜ ᱚᱱᱟ ᱰᱩᱢᱠᱟᱹ ᱨᱮ, ᱡᱷᱟᱲᱠᱷᱚᱸᱰ ᱨᱮ ᱯᱨᱚᱵᱷᱩ, ᱩᱱᱤ ᱵᱚᱭᱦᱟ ᱡᱚᱱ ᱚᱠᱚᱭ ᱫᱚ ᱡᱤᱨᱟᱹᱣᱮᱱ ᱯᱨᱚᱵᱷᱩ, ᱚᱱᱟ ᱡᱟᱭᱜᱟ ᱫᱚ ᱥᱟᱹᱨᱤᱜᱮ ᱟᱢᱜᱮᱢ ᱫᱟᱲᱮᱭᱟᱜᱼᱟ ᱯᱨᱚᱵᱷᱩ᱾ ᱚᱱᱟ ᱠᱷᱟᱹᱞᱤ ᱡᱟᱭᱜᱟ ᱯᱷᱤᱞ ᱟᱯ ᱫᱚ ᱯᱨᱚᱵᱷᱩ᱾ ᱟᱢᱜᱮ ᱵᱟᱪᱷᱟᱣ ᱠᱚᱢ ᱯᱨᱚᱵᱷᱩ, ᱟᱢᱜᱮ ᱦᱚᱦᱚ ᱟᱠᱚ ᱢᱮ ᱯᱨᱚᱵᱷᱩ᱾ ᱚᱠᱟ ᱠᱩᱠᱢᱩ ᱱᱤᱭᱮ ᱩᱱᱤ ᱞᱟᱦᱟ ᱞᱮᱱ, ᱚᱠᱟ ᱠᱩᱠᱢᱩ ᱱᱤᱭᱮ ᱩᱱᱤᱢ ᱵᱟᱪᱷᱟᱣ ᱞᱮᱫᱮ ᱯᱨᱚᱵᱷᱩ, ᱡᱮᱢᱚᱱ ᱥᱟᱨᱮᱡ ᱠᱟᱹᱢᱤ ᱠᱚ ᱟᱨ ᱵᱟᱹᱠᱤ ᱠᱟᱹᱢᱤ ᱠᱚ ᱡᱮᱢᱚᱱ ᱠᱚ ᱟᱹᱭᱩᱨ ᱤᱫᱤ ᱫᱟᱲᱮᱭᱟᱜ ᱯᱨᱚᱵᱷᱩ᱾ ᱟᱢᱜᱮ ᱦᱚᱦᱚ ᱟᱠᱚ ᱢᱮ ᱯᱨᱚᱵᱷᱩ᱾ ᱮ ᱵᱟᱵᱟ, ᱟᱭᱢᱟ ᱦᱚᱲ ᱢᱮᱱᱟᱜ ᱠᱚᱣᱟ ᱯᱨᱚᱵᱷᱩ, ᱢᱮᱱᱠᱷᱟᱱ ᱡᱚᱛᱚ ᱫᱚ ᱵᱟᱝ ᱠᱟᱱᱟ ᱠᱚ, ᱢᱮᱱᱠᱷᱟᱱ ᱮᱱᱦᱚᱸ ᱟᱢᱮᱢ ᱦᱚᱦᱚ ᱟᱠᱚ ᱠᱷᱟᱱ, ᱟᱢᱮᱢ ᱵᱟᱪᱷᱟᱣ ᱞᱮᱠᱚ ᱠᱷᱟᱱ, ᱱᱚᱣᱟ ᱠᱚ ᱠᱟᱹᱢᱤ ᱫᱚ ᱞᱟᱦᱟ ᱪᱟᱞᱟᱜ ᱟᱢᱟᱜ ᱨᱟᱡᱚᱥᱴᱤ ᱨᱮᱭᱟᱜ ᱯᱨᱚᱵᱷᱩ᱾ ᱡᱚᱛᱚ ᱞᱤᱰᱟᱨ ᱠᱚ ᱜᱤᱧ ᱠᱚᱭᱮᱜ ᱠᱟᱱᱟ ᱯᱨᱚᱵᱷᱩ, ᱟᱢᱜᱮ ᱜᱚᱲᱚ ᱟᱨ ᱵᱷᱚᱨ᱾ ᱟᱭᱢᱟ ᱞᱮᱠᱟᱱᱟᱜ ᱪᱮᱞᱮᱧᱡᱽ ᱠᱚ ᱛᱟᱞᱟᱛᱮ ᱪᱟᱞᱟᱜ ᱞᱟᱜᱟᱣ ᱟᱞᱮ ᱠᱟᱱᱟ᱾ ᱮᱱᱛᱮ ᱟᱞᱮᱨᱮᱱ ᱵᱟᱹᱭᱨᱤ ᱢᱮᱱᱟᱭᱟ ᱯᱨᱚᱵᱷᱩ ᱱᱚᱣᱟ ᱫᱷᱟᱹᱨᱛᱤ ᱨᱮ᱾ ᱡᱚᱛᱚ ᱡᱟᱭᱜᱟ ᱨᱮ ᱩᱱᱤ ᱫᱚ ᱛᱟᱹᱠᱤᱡ ᱠᱚᱭ ᱡᱟᱱᱟᱢᱮᱫ ᱠᱟᱱᱟ ᱵᱟᱵᱟ᱾ ᱡᱮᱢᱚᱱ ᱞᱮ ᱟᱥᱠᱮᱛᱚᱜ, ᱡᱮᱢᱚᱱ ᱞᱮ ᱟᱹᱲᱤᱥᱚᱜ ᱯᱨᱚᱵᱷᱩ᱾ ᱟᱭᱢᱟ ᱞᱮᱠᱟᱱᱟᱜ ᱮᱴᱟᱠ ᱠᱚ ᱦᱤᱡᱩᱜ ᱠᱟᱱᱟ ᱟᱞᱮ ᱠᱚ ᱪᱮᱛᱟᱱ ᱨᱮ ᱵᱟᱵᱟ᱾ ᱟᱞᱮ ᱵᱤᱥᱣᱟᱹᱥ ᱪᱮᱛᱟᱱ ᱨᱮ ᱟᱭᱢᱟ ᱞᱮᱠᱟᱱᱟᱜ ᱮᱴᱟᱠ ᱠᱚ ᱦᱤᱡᱩᱜ ᱠᱟᱱᱟ᱾ ᱯᱷᱤᱡᱤᱠᱮᱞ ᱮᱴᱟᱠ ᱦᱤᱡᱩᱜ ᱠᱟᱱᱟ, ᱢᱮᱱᱴᱟᱞ, ᱥᱯᱤᱨᱤᱪᱩᱣᱟᱞ, ᱟᱭᱢᱟ ᱞᱮᱠᱟᱱᱟᱜ ᱮᱴᱟᱠ ᱠᱚᱫᱚ ᱦᱤᱡᱩᱜ ᱠᱟᱱᱟ ᱯᱨᱚᱵᱷᱩ᱾ ᱟᱢᱜᱮ ᱨᱩᱠᱷᱤᱭᱟᱹ ᱞᱮᱢ ᱵᱟᱵᱟ, ᱟᱨ ᱵᱟᱧᱪᱟᱣ ᱞᱮᱢ ᱵᱟᱵᱟ᱾ ᱮ ᱵᱟᱵᱟ, ᱩᱱᱤ ᱮᱞᱤᱭᱳ ᱦᱚᱸ ᱚᱱᱠᱟ ᱜᱮ ᱟᱭᱢᱟ ᱞᱮᱠᱟᱱᱟᱜ ᱢᱩᱥᱠᱤᱞ ᱨᱮ ᱛᱟᱦᱮᱸ ᱠᱟᱱᱟ ᱯᱨᱚᱵᱷᱩ, ᱢᱮᱱᱠᱷᱟᱱ ᱟᱢ ᱫᱚᱢ ᱨᱩᱠᱷᱤᱭᱟᱹᱣ ᱠᱟᱫᱮᱭᱟ ᱵᱟᱵᱟ᱾ ᱵᱚᱛᱚᱨ ᱛᱮ ᱫᱟᱹᱲ ᱞᱮᱫᱟ ᱯᱨᱚᱵᱷᱩ, ᱮᱱᱦᱚᱸ ᱟᱢᱮᱢ ᱨᱩᱠᱷᱤᱭᱟᱹᱣ ᱠᱟᱫᱮᱭᱟ ᱵᱟᱵᱟ᱾ ᱟᱞᱮ ᱯᱟᱹᱛᱭᱟᱹᱜ ᱠᱟᱱᱟ ᱟᱢ ᱢᱮᱱᱟᱢᱟ ᱵᱟᱵᱟ, ᱟᱢᱟᱜ ᱠᱟᱹᱢᱤ ᱫᱚ ᱵᱟᱝ ᱥᱴᱚᱯᱚᱜᱼᱟ᱾ ᱟᱞᱮ ᱚᱠᱟ ᱠᱩᱠᱢᱩ ᱵᱟᱵᱟ ᱦᱚᱲ ᱦᱚᱯᱚᱱ ᱠᱚ ᱱᱤᱭᱮ, ᱡᱮᱢᱚᱱ ᱚᱱᱟ ᱫᱚ ᱟᱢᱟᱜ ᱠᱩᱠᱢᱩ ᱠᱟᱱᱟ ᱵᱟᱵᱟ, ᱡᱮᱢᱚᱱ ᱥᱟᱹᱫᱷᱤᱱ ᱠᱚ ᱧᱟᱢ ᱵᱟᱵᱟ, ᱡᱮᱢᱚᱱ ᱥᱚᱱᱚᱛ ᱥᱚᱢᱟᱡᱽ ᱦᱩᱭ ᱫᱟᱲᱮᱭᱟᱜᱼᱟ ᱥᱟᱱᱛᱟᱞ ᱠᱚ ᱛᱟᱞᱟ᱾ ᱮ ᱵᱟᱵᱟ, ᱟᱞᱮ ᱦᱩᱰᱤᱧ ᱡᱟᱹᱛ, ᱠᱟᱹᱴᱤᱡ ᱡᱟᱹᱛ ᱠᱟᱱᱟᱞᱮ, ᱱᱚᱣᱟ ᱯᱮᱱᱮ ᱫᱤᱥᱚᱢ ᱨᱮᱜᱮ ᱢᱮᱱᱟᱜ ᱞᱮᱭᱟ ᱟᱞᱮ ᱫᱚ᱾ ᱩᱱᱟᱹᱜ ᱴᱟᱢ ᱫᱩᱞᱟᱹᱲ ᱠᱟᱜ ᱞᱮᱭᱟ ᱵᱟᱵᱟ, ᱫᱷᱟᱹᱨᱛᱤ ᱥᱮᱫ ᱞᱮᱠᱟᱛᱮ, ᱫᱤᱥᱚᱢ ᱥᱮᱫ ᱞᱮᱠᱟᱛᱮ ᱟᱞᱮ ᱫᱚ ᱚᱱᱠᱟᱱ ᱧᱩᱢᱩᱜᱚᱜ, ᱞᱟᱹᱭᱟᱹᱜᱚᱜ ᱡᱟᱹᱛ ᱫᱚᱞᱮ ᱵᱟᱝ ᱠᱟᱱᱟ ᱯᱨᱚᱵᱷᱩ, ᱢᱮᱱᱠᱷᱟᱱ ᱟᱢᱟᱜ ᱱᱩᱱᱟᱹᱜ ᱟᱥᱟᱢᱵᱷᱮᱲ ᱫᱟᱭᱟ ᱯᱨᱚᱵᱷᱩ, ᱟᱞᱮ ᱴᱷᱮᱡ ᱜᱮ ᱟᱢᱟᱜ ᱦᱚᱸ ᱥᱮᱨᱢᱟ ᱨᱟᱡᱽ ᱨᱮᱭᱟᱜ ᱵᱷᱟᱹᱜᱤ ᱥᱚᱢᱵᱟᱫ ᱮᱢ ᱥᱮᱴᱮᱨ ᱠᱟᱫᱟ ᱯᱨᱚᱵᱷᱩ᱾ ᱟᱞᱮᱢ ᱫᱩᱞᱟᱹᱲ ᱠᱟᱜ ᱞᱮᱭᱟ ᱟᱨ ᱚᱸᱰᱮᱱ ᱜᱤᱫᱽᱨᱟᱹ ᱟᱹᱭᱫᱟᱹᱨᱤᱢ ᱮᱢ ᱠᱟᱜ ᱞᱮᱭᱟ ᱯᱨᱚᱵᱷᱩ᱾ ᱱᱩᱱᱟᱹᱜ ᱢᱟᱨᱟᱝ ᱢᱟᱱᱚᱛ ᱥᱚᱱᱢᱟᱱ ᱯᱨᱚᱵᱷᱩ ᱟᱢᱮᱢ ᱮᱢ ᱠᱟᱜ ᱞᱮᱭᱟ ᱟᱢᱟᱜ ᱚᱱᱟ ᱴᱷᱟᱹᱭ ᱨᱮ ᱵᱚᱞᱚ ᱨᱮᱭᱟᱜ᱾ ᱮ ᱯᱨᱚᱵᱷᱩ, ᱱᱤᱛᱚᱜ ᱫᱚ ᱟᱞᱮ ᱞᱮ ᱟᱴᱠᱟᱨᱮᱫ ᱠᱟᱱᱟ, ᱟᱭᱢᱟ ᱞᱤᱰᱟᱨ ᱫᱚ ᱡᱟᱹᱨᱩᱲ ᱢᱮᱱᱟᱜᱼᱟ ᱱᱚᱰᱮ, ᱟᱨ ᱚᱠᱚᱭ ᱠᱚ ᱢᱮᱱᱟᱜ ᱠᱚ, ᱱᱤᱛᱚᱜ ᱢᱮᱱᱟᱜ ᱞᱮ, ᱟᱢ ᱜᱮ ᱜᱚᱲᱚ ᱟᱞᱮ ᱢᱮ ᱯᱨᱚᱵᱷᱩ, ᱯᱨᱚᱴᱮᱠᱴ ᱞᱮᱢ ᱵᱟᱵᱟ, ᱨᱩᱠᱷᱤᱭᱟᱹ ᱞᱮᱢ ᱵᱟᱵᱟ᱾ ᱟᱹᱰᱤ ᱢᱩᱥᱠᱤᱞ ᱠᱟᱱᱟ ᱵᱟᱵᱟ, ᱱᱚᱣᱟ ᱡᱟᱭᱜᱟ ᱨᱮ ᱦᱟᱨᱟ ᱨᱟᱠᱟᱵᱚᱜ, ᱱᱚᱣᱟ ᱞᱤᱰᱟᱨᱥᱤᱯ᱾ ᱟᱢᱜᱮ ᱜᱚᱲᱚ ᱟᱞᱮ ᱢᱮ, ᱚᱠᱚᱭ ᱠᱚ ᱢᱮᱱᱟᱜ ᱠᱚ ᱵᱟᱵᱟ, ᱡᱩᱫᱟᱹ ᱡᱩᱫᱟᱹ ᱠᱟᱞᱤᱥᱤᱭᱟ ᱨᱮ, ᱪᱟᱨᱪ ᱨᱮ, ᱟᱨ ᱱᱚᱣᱟ ᱯᱞᱟᱴᱯᱷᱚᱨᱢ ᱦᱚᱛᱮ ᱞᱮ ᱡᱚᱲᱟᱣ ᱟᱠᱟᱱ ᱯᱨᱚᱵᱷᱩ, ᱡᱮᱢᱚᱱ ᱞᱟᱦᱟ ᱪᱟᱞᱟᱣ ᱫᱟᱲᱮᱭᱟᱜ ᱞᱮ ᱯᱨᱚᱵᱷᱩ, ᱟᱢᱜᱮ ᱜᱚᱲᱚ ᱟᱞᱮ ᱢᱮ᱾ ᱚᱱᱟ ᱜᱷᱟᱨᱚᱸᱡᱽ ᱦᱚᱸ ᱟᱢᱟᱜ ᱛᱤ ᱨᱮᱞᱮ ᱡᱤᱢᱟᱹᱭᱮᱫ ᱠᱟᱱᱟ ᱵᱟᱵᱟ᱾ ᱡᱚᱱ ᱫᱟᱣᱟᱜ ᱜᱷᱟᱨᱚᱸᱡᱽ, ᱠᱤᱱ ᱜᱤᱫᱽᱨᱟᱹ ᱠᱚ ᱚᱲᱟᱜ ᱨᱮ ᱵᱷᱚᱨ ᱟᱹᱠᱤᱱ ᱢᱮ᱾ ᱠᱤᱱ ᱦᱚᱛᱮ ᱛᱮᱦᱚᱸ ᱟᱢᱟᱜ ᱢᱚᱦᱤᱢᱟ ᱥᱟᱨᱦᱟᱣ ᱡᱮᱢᱚᱱ᱾ ᱟᱭᱢᱟ ᱥᱟᱨᱦᱟᱣ ᱯᱨᱚᱵᱷᱩ, ᱛᱮᱦᱮᱧᱟᱜ ᱱᱚᱣᱟ ᱫᱤᱱ ᱨᱮ, ᱛᱮᱦᱮᱧᱟᱜ ᱱᱚᱣᱟ ᱵᱤᱥᱮᱥ ᱫᱤᱱ ᱨᱮ ᱟᱞᱮ ᱞᱮ ᱡᱚᱲᱟᱣ ᱟᱠᱟᱱ ᱠᱚᱭ ᱡᱚᱝ ᱨᱮ ᱡᱟᱣ ᱜᱮᱞᱮ ᱠᱚᱭᱮᱫ ᱠᱟᱱᱟ ᱯᱨᱚᱵᱷᱩ, ᱟᱢᱜᱮ ᱟᱞᱮ ᱱᱮᱦᱚᱨ ᱠᱚᱭ ᱡᱚᱝ ᱟᱸᱡᱚᱢ ᱛᱟᱞᱮ ᱢᱮ ᱵᱟᱵᱟ᱾ ᱡᱮᱢᱚᱱ ᱱᱚᱣᱟ ᱠᱩᱠᱢᱩ ᱥᱟᱹᱨᱤᱭᱟᱜᱚᱜ ᱥᱚᱸᱜᱮ ᱛᱟᱦᱮᱱ ᱢᱮ᱾ ᱫᱟᱨᱟᱭ ᱠᱟᱱ ᱫᱤᱱ ᱠᱚᱨᱮ ᱦᱚᱸ ᱯᱨᱚᱵᱷᱩ, ᱡᱮᱢᱚᱱ ᱞᱮ ᱡᱚᱲᱟᱣ ᱫᱟᱲᱮᱭᱟᱜ, ᱢᱤᱫ ᱦᱚᱲ ᱟᱨ ᱢᱤᱫ ᱦᱚᱲ ᱩᱥᱠᱩᱨ ᱞᱮ ᱮᱢ ᱫᱟᱲᱮ ᱠᱚ ᱯᱟᱹᱛᱭᱟᱹᱣ ᱨᱮ, ᱟᱨ ᱟᱢᱟᱜ ᱨᱟᱡᱚᱥᱴᱤ ᱨᱮᱭᱟᱜ ᱱᱚᱣᱟ ᱵᱷᱟᱹᱜᱤ ᱥᱚᱢᱵᱟᱫ ᱡᱮᱢᱚᱱ ᱟᱞᱮ ᱦᱚᱲ ᱦᱚᱯᱚᱱ ᱠᱚ ᱴᱷᱮᱱ, ᱡᱚᱛᱚ ᱦᱚᱲ ᱴᱷᱮᱱ ᱡᱮᱢᱚᱱ ᱞᱮ ᱥᱮᱴᱮᱨ ᱫᱟᱲᱮᱭᱟᱜ, ᱟᱞᱮ ᱩᱥᱠᱩᱨ ᱫᱟᱲᱮᱭᱟᱠᱚ ᱵᱟᱹᱵᱩ, ᱟᱢ ᱴᱷᱮᱱ ᱟᱹᱜᱩ ᱠᱚ᱾ ᱟᱭᱢᱟ ᱥᱟᱨᱦᱟᱣ ᱯᱨᱚᱵᱷᱩ, ᱱᱤᱭᱟᱹ ᱱᱮᱦᱚᱨ ᱠᱚᱭ ᱡᱚᱝ ᱟᱸᱡᱚᱢ ᱛᱟᱞᱮ ᱢᱮ᱾ ᱠᱚᱭ ᱠᱮᱫᱟᱞᱮ ᱯᱨᱚᱵᱷᱩ ᱡᱤᱥᱩ ᱢᱟᱥᱤ ᱧᱩᱛᱩᱢ ᱛᱮ, ᱟᱢᱮᱱ᱾ ᱟᱢᱮᱱ, ᱟᱢᱮᱱ᱾ ᱟᱹᱰᱤ ᱥᱟᱨᱦᱟᱣ ᱵᱚᱭᱦᱟ ᱮᱱᱚᱥ᱾ ᱱᱤᱛᱚᱜ ᱵᱚᱱ ᱠᱚᱭ ᱡᱚᱝᱟ ᱯᱟᱥᱴᱚᱨ ᱡᱚᱱ ᱥᱚᱨᱮᱱ ᱥᱟᱶᱛᱮ ᱚᱠᱚᱭ ᱠᱚ ᱥᱟᱱᱛᱷᱟᱞ ᱯᱟᱨᱜᱟᱱᱟ ᱨᱮᱠᱚ ᱠᱟᱹᱢᱤ ᱠᱟᱱ ᱛᱟᱦᱮᱸᱫ, ᱥᱟᱱᱛᱷᱟᱞ ᱯᱟᱨᱜᱟᱱᱟ ᱮᱥᱮᱢᱵᱞᱤ ᱜᱚᱰ ᱪᱟᱨᱪ ᱨᱮᱱ ᱢᱟᱱᱰᱮᱨ ᱠᱚ ᱞᱟᱹᱜᱤᱫ ᱟᱨ ᱯᱟᱥᱴᱚᱨ ᱠᱚ ᱞᱟᱹᱜᱤᱫ, ᱩᱱᱠᱩ ᱨᱮᱱ ᱚᱲᱟᱜ ᱦᱚᱲ ᱠᱚ ᱞᱟᱹᱜᱤᱫ, ᱟᱥᱚᱠᱟᱭᱛᱮ ᱚᱸᱰᱮᱱᱟᱜ ᱥᱮᱣᱟ ᱞᱟᱹᱜᱤᱫ ᱵᱚᱱ ᱠᱚᱭ ᱡᱚᱝᱟ᱾ ᱡᱮᱢᱚᱱ ᱩᱱᱤ ᱚᱠᱟᱭ ᱵᱟᱹᱜᱤ ᱠᱟᱜ ᱚᱠᱟᱴᱟᱜ ᱥᱮᱣᱟ ᱥᱟᱨᱮᱡ ᱠᱟᱱ, ᱡᱮᱢᱚᱱ ᱱᱚᱰᱮ ᱯᱩᱛᱷᱤ ᱠᱚ, ᱚᱱᱟ ᱠᱚ ᱞᱟᱦᱟ ᱤᱫᱤ ᱫᱟᱲᱮᱭᱟᱜ ᱟᱨ ᱚᱸᱰᱮᱱᱟᱜ ᱥᱮᱣᱟ ᱫᱚ ᱦᱟᱨᱟ ᱤᱫᱤ ᱫᱟᱲᱮᱭᱟᱜ᱾ ᱟᱨ ᱱᱚᱣᱟ ᱱᱮᱦᱚᱨᱚᱜᱼᱟ ᱨᱮᱵᱷᱟᱨᱮᱱᱰ ᱡᱚᱱ ᱢᱩᱨᱢᱩ, ᱫᱩᱢᱠᱟ ᱠᱷᱚᱱ, ᱚᱠᱚᱭ ᱫᱚ ᱫᱩᱢᱠᱟ ᱨᱮ ᱥᱮᱣᱟ ᱠᱟᱱ, ᱠᱚᱭ ᱡᱚᱝ ᱨᱮ ᱟᱹᱭᱩᱨ ᱵᱚᱱᱟ᱾ ᱡᱚᱱ ᱢᱩᱨᱢᱩ ᱦᱮᱱᱟᱢ ᱠᱷᱟᱱ᱾ ᱫᱮᱞᱟ ᱵᱚᱱ ᱠᱚᱭ ᱡᱚᱝᱟ᱾ ᱥᱟᱱᱟᱢ ᱫᱟᱲᱮᱭᱟᱱᱤᱡ ᱪᱚᱴ ᱨᱮ ᱢᱮᱱᱟᱢ ᱥᱤᱥᱤᱨᱡᱟᱹᱣ ᱤᱥᱚᱨ ᱵᱟᱵᱟ, ᱛᱮᱦᱮᱧ ᱟᱨ ᱢᱤᱫ ᱫᱷᱟᱣ ᱯᱨᱚᱵᱷᱩ ᱟᱢ ᱥᱟᱢᱟᱝ ᱨᱮᱞᱮ ᱦᱤᱡᱩᱜ ᱠᱟᱱᱟ᱾ ᱟᱨ ᱟᱹᱰᱤ ᱦᱟᱢᱟᱞ ᱢᱚᱱᱮ ᱟᱱᱛᱮ ᱯᱨᱚᱵᱷᱩ ᱟᱢ ᱥᱟᱶᱨᱮ, ᱟᱢ ᱥᱟᱶᱛᱮ ᱯᱨᱚᱵᱷᱩ ᱚᱠᱟᱴᱟᱜ ᱦᱟᱦᱟᱲᱟ ᱠᱟᱹᱢᱤ ᱟᱢᱮᱢ ᱮᱦᱚᱵ ᱠᱟᱜ ᱥᱟᱱᱛᱷᱟᱞ ᱯᱟᱨᱜᱟᱱᱟ ᱨᱮ, ᱯᱨᱚᱵᱷᱩ ᱚᱱᱟ ᱞᱟᱹᱜᱤᱫ ᱛᱮ ᱯᱨᱚᱵᱷᱩ ᱞᱮ ᱚᱨᱚᱡᱚᱜ ᱠᱟᱱᱟ᱾ ᱚᱠᱟᱴᱟᱜ ᱯᱨᱚᱵᱷᱩ ᱥᱟᱱᱛᱷᱟᱞ ᱯᱟᱨᱜᱟᱱᱟ ᱮᱡᱤ, SPAG ᱨᱮᱭᱟᱜ ᱯᱨᱚᱵᱷᱩ ᱢᱩᱵᱷᱢᱮᱱᱴ, ᱚᱠᱟᱴᱟᱜ ᱯᱨᱚᱵᱷᱩ ᱟᱢ ᱫᱚ ᱟᱞᱮᱨᱮᱱ ᱨᱮᱵᱷᱟᱨᱮᱱᱰ ᱡᱚᱱ ᱥᱚᱨᱮᱱ ᱦᱚᱛᱮᱛᱮ ᱚᱠᱟᱴᱟᱜ ᱯᱨᱚᱵᱷᱩ ᱮᱢ ᱮᱦᱚᱵ ᱟᱠᱟᱫ, ᱚᱱᱟ ᱠᱟᱹᱢᱤ ᱡᱮᱢᱚᱱ ᱯᱨᱚᱵᱷᱩ ᱟᱨᱦᱚᱸ ᱵᱟᱹᱲᱛᱤ ᱧᱚᱜ ᱪᱟᱞᱟᱣ ᱤᱫᱤ ᱫᱟᱲᱮᱭᱟᱜ, ᱟᱨ ᱚᱱᱟ ᱡᱟᱭᱜᱟ ᱞᱟᱹᱜᱤᱫ ᱛᱮ ᱯᱨᱚᱵᱷᱩ, ᱚᱱᱟ ᱡᱤᱢᱢᱮᱫᱟᱨᱤ ᱞᱟᱹᱜᱤᱫ ᱛᱮ ᱯᱨᱚᱵᱷᱩ ᱟᱢᱜᱮ ᱚᱠᱟᱴᱟᱜ ᱟᱢᱮᱢ ᱱᱮᱰᱟᱣ ᱟᱠᱟᱫ, ᱚᱱᱟᱢ ᱯᱩᱨᱟᱹᱣᱟ᱾ ᱯᱨᱚᱵᱷᱩ, ᱱᱚᱣᱟ ᱫᱚ ᱥᱟᱹᱨᱤᱭᱟᱜ ᱠᱟᱛᱷᱟ ᱠᱟᱱ ᱜᱮᱭᱟ ᱡᱮ ᱚᱠᱟ ᱠᱚ ᱫᱚᱨᱥᱚᱱ, ᱚᱠᱟ ᱠᱚ ᱵᱷᱤᱡᱚᱱ ᱛᱟᱦᱮᱸ ᱠᱟᱱ, ᱚᱠᱟ ᱞᱮᱠᱟᱛᱮ ᱥᱟᱱᱛᱟᱞ ᱯᱟᱨᱜᱟᱱᱟ ᱨᱮ ᱯᱨᱚᱵᱷᱩ ᱟᱢᱟᱜ ᱢᱟᱱ ᱟᱨ ᱢᱚᱦᱤᱢᱟ ᱦᱩᱭ ᱫᱟᱲᱮ ᱠᱟᱣᱫᱟ, ᱚᱠᱟᱴᱟᱜ ᱯᱚᱨᱤᱥᱛᱷᱤᱛᱤ ᱨᱮ ᱯᱨᱚᱵᱷᱩ ᱟᱢ ᱫᱚ SPAG ᱨᱮᱭᱟᱜ ᱠᱟᱹᱢᱤ ᱟᱢᱮᱢ ᱞᱟᱦᱟᱣ ᱠᱟᱫᱟ᱾ ᱯᱨᱚᱵᱷᱩ, ᱚᱱᱟ ᱠᱚᱥᱴᱚ, ᱚᱱᱟ ᱦᱟᱨᱚᱱ ᱫᱚ ᱵᱟᱞᱮ ᱦᱤᱲᱤᱧ ᱫᱟᱲᱮᱭᱟᱜᱼᱟ, ᱚᱠᱟᱴᱟᱜ ᱫᱚ ᱯᱨᱚᱵᱷᱩ ᱛᱤᱦᱤᱧ ᱞᱮ ᱟᱸᱡᱚᱢ ᱠᱮᱫᱟ ᱪᱮᱫ ᱞᱮᱠᱟᱛᱮ ᱱᱚᱰᱮᱱᱟᱜ ᱠᱟᱹᱢᱤ ᱮᱦᱚᱵ ᱮᱱᱟ᱾ ᱟᱨ ᱟᱢ ᱟᱢᱨᱮᱱ ᱜᱩᱛᱤᱢ ᱞᱟᱲᱪᱟᱲ ᱠᱮᱫᱮᱭᱟ᱾ ᱛᱤᱦᱤᱧ ᱚᱠᱚᱭ ᱫᱚ ᱯᱷᱤᱡᱤᱠᱟᱞᱤ ᱟᱞᱮ ᱥᱟᱶᱛᱮ ᱫᱚ ᱵᱟᱹᱱᱩᱭᱟ, ᱢᱮᱱᱠᱷᱟᱱ ᱩᱱᱤᱭᱟᱜ ᱠᱟᱹᱢᱤ ᱛᱤᱦᱤᱧ ᱨᱚᱲᱮᱫ ᱠᱟᱱᱟ, ᱩᱱᱤᱭᱟᱜ ᱠᱟᱹᱢᱤ ᱛᱤᱦᱤᱧ ᱟᱞᱮ ᱠᱚᱣᱟᱜ ᱡᱤᱭᱚᱱ ᱨᱮ ᱥᱮ ᱚᱠᱟᱴᱟᱜ ᱱᱟᱣᱟ ᱯᱤᱲᱦᱤ ᱥᱟᱯᱲᱟᱣ ᱡᱟᱨᱣᱟ ᱟᱠᱟᱱ, ᱡᱩᱣᱟᱹᱱ ᱠᱚ ᱠᱚ ᱥᱟᱯᱲᱟᱣ ᱟᱠᱟᱱ, ᱩᱱᱠᱩᱣᱟᱜ ᱡᱤᱭᱚᱱ ᱨᱮᱞᱮ ᱧᱮᱞ ᱫᱟᱲᱮᱭᱟᱜᱼᱟ ᱡᱮ ᱪᱮᱫ ᱞᱮᱠᱟ ᱫᱚᱨᱥᱚᱱ ᱟᱨ ᱵᱳᱡᱽ ᱛᱟᱦᱮᱸ ᱠᱟᱱ ᱛᱟᱭᱟ, ᱚᱠᱟᱴᱟᱜ ᱫᱚᱨᱥᱚᱱ ᱫᱚ ᱞᱟᱦᱟ ᱥᱮᱫ ᱤᱫᱤ ᱞᱟᱹᱜᱤᱫ ᱟᱢᱮᱢ ᱡᱤᱢᱟᱹᱣ ᱠᱟᱫᱟ᱾ ᱯᱨᱚᱵᱷᱩ, ᱞᱮ ᱠᱚᱭᱮᱜ ᱠᱟᱱᱟ ᱟᱢᱟᱜ ᱠᱟᱹᱢᱤ ᱞᱟᱹᱜᱤᱫ, ᱟᱢᱟᱜ ᱡᱤᱣᱤ ᱛᱮᱭᱟᱜ ᱠᱟᱹᱢᱤ ᱞᱟᱹᱜᱤᱫ, ᱚᱠᱟᱴᱟᱜ ᱥᱟᱹᱨᱤᱭᱟᱜ ᱠᱟᱹᱢᱤ, ᱟᱢᱟᱜ ᱵᱷᱟᱜᱮ ᱥᱚᱢᱵᱟᱫ ᱯᱟᱥᱱᱟᱣ ᱨᱮᱭᱟᱜ ᱠᱟᱹᱢᱤ, ᱚᱠᱟᱴᱟᱜ ᱯᱨᱚᱵᱷᱩ ᱢᱟᱱᱰᱮᱨ ᱦᱚᱛᱮᱛᱮ ᱚᱠᱟᱴᱟᱜ ᱢᱤᱫᱴᱮᱡ ᱥᱚᱢᱟᱡᱽ ᱨᱮ ᱢᱤᱫᱴᱮᱡ ᱩᱫᱟᱦᱚᱨᱚᱱ ᱥᱚᱫᱚᱨ ᱞᱟᱹᱜᱤᱫ ᱛᱮ ᱚᱠᱟᱴᱟᱜ ᱟᱢᱮᱢ ᱮᱦᱚᱵ ᱠᱟᱫᱟ, ᱯᱨᱚᱵᱷᱩ, ᱚᱱᱟ ᱠᱟᱹᱢᱤ ᱞᱟᱦᱟᱭ ᱞᱟᱹᱜᱤᱫ ᱟᱢᱜᱮ ᱯᱨᱚᱵᱷᱩ ᱚᱱᱟ ᱚᱠᱟᱴᱟᱜ ᱜᱮᱯ ᱦᱩᱭ ᱠᱟᱱ, ᱯᱨᱚᱵᱷᱩ, ᱚᱱᱟᱢ ᱟᱢᱜᱮᱢ ᱯᱮᱨᱮᱡᱟ, ᱟᱢᱜᱮᱢ ᱜᱚᱲᱚᱜᱼᱟ ᱯᱨᱚᱵᱷᱩ᱾ ᱮᱠᱮᱱ ᱯᱨᱚᱵᱷᱩ, ᱪᱮᱫ ᱞᱮᱠᱟ ᱟᱢᱟᱜ ᱠᱟᱛᱷᱟ ᱨᱮ ᱚᱞ ᱠᱟᱱᱟ, ᱜᱩᱦᱩᱢ ᱡᱟᱝ ᱟᱡ ᱢᱚᱛᱚ ᱛᱟᱦᱮᱱ ᱠᱷᱟᱡ ᱩᱱᱟᱹᱜ ᱫᱚ ᱦᱟᱦᱟᱲᱟ ᱠᱟᱹᱢᱤ ᱠᱚᱫᱚ ᱵᱟᱝ ᱦᱩᱭ ᱫᱟᱲᱮᱭᱟᱜᱼᱟ᱾ ᱮᱱ ᱨᱮᱦᱚᱸ ᱯᱨᱚᱵᱷᱩ, ᱟᱢ ᱫᱚᱢ ᱥᱚᱫᱚᱨ ᱠᱟᱫᱟ᱾ ᱛᱤᱦᱤᱧ ᱚᱠᱟ ᱞᱮᱠᱟᱛᱮ ᱟᱞᱮ ᱞᱮ ᱟᱴᱠᱟᱨ ᱧᱟᱢ ᱫᱟ, ᱟᱞᱮᱨᱮᱱ ᱫᱩᱞᱟᱹᱲᱤᱭᱟᱹ, ᱢᱤᱫᱴᱮᱡ ᱵᱟᱵᱟ ᱞᱮᱠᱟᱱ ᱦᱚᱲ, ᱢᱤᱫᱴᱮᱡ ᱠᱟᱣᱩᱱᱥᱮᱞᱚᱨ, ᱢᱤᱫᱴᱮᱡ ᱡᱟᱣᱜᱮ ᱮᱱᱠᱟᱨᱮᱡᱽᱢᱮᱱᱴ ᱮᱢᱚᱭ ᱯᱨᱚᱵᱷᱩ ᱟᱢᱨᱮᱱ ᱜᱩᱛᱤ, ᱚᱠᱚᱭ ᱫᱚ ᱱᱤᱛᱚᱜ ᱫᱚ ᱵᱟᱹᱱᱩᱭᱟ, ᱢᱮᱱᱠᱷᱟᱱ ᱩᱱᱤᱭᱟᱜ ᱨᱚᱲ, ᱩᱱᱤᱭᱟᱜ ᱚᱱᱟ ᱠᱚ ᱥᱴᱮᱴᱢᱮᱱᱴ, ᱚᱠᱟ ᱠᱚ ᱮᱱᱠᱟᱨᱮᱡᱽᱢᱮᱱᱴ ᱠᱟᱛᱷᱟ ᱩᱱᱤ ᱨᱚᱲ ᱛᱟᱞᱟ ᱞᱮᱫᱟᱭ, ᱚᱱᱟ ᱫᱚ ᱯᱨᱚᱵᱷᱩ ᱵᱟᱞᱮ ᱦᱤᱲᱤᱧ ᱫᱟᱲᱮᱭᱟᱜᱼᱟ᱾ ᱟᱨ ᱚᱱᱟ ᱦᱚᱛᱮ ᱛᱮ ᱚᱠᱟᱴᱟᱜ ᱩᱥᱠᱩᱨ ᱟᱞᱮ ᱞᱮ ᱧᱟᱢ ᱟᱠᱟᱫ, ᱱᱟᱣᱟ ᱯᱤᱲᱦᱤ, ᱯᱨᱚᱵᱷᱩ ᱟᱢ ᱴᱷᱮᱱ ᱞᱮ ᱥᱩᱨᱩᱜ ᱠᱟᱱᱟ ᱟᱨ ᱞᱮ ᱠᱚᱭᱮᱜ ᱠᱟᱱᱟ, ᱡᱮᱢᱚᱱ ᱯᱨᱚᱵᱷᱩ ᱱᱚᱣᱟ ᱥᱟᱱᱛᱷᱟᱞ ᱯᱚᱨᱜᱟᱱᱟ ᱴᱚᱴᱷᱟ ᱨᱮ ᱚᱠᱟᱴᱟᱜ ᱠᱟᱹᱢᱤ ᱩᱱᱤ ᱯᱨᱚᱵᱷᱩ ᱩᱱᱤ ᱦᱚᱛᱮ ᱛᱮ ᱟᱢᱮᱢ ᱠᱟᱹᱢᱤ ᱟᱠᱟᱫ, ᱚᱱᱟ ᱠᱟᱹᱢᱤ ᱡᱮᱢᱚᱱ ᱞᱮ ᱞᱟᱦᱟ ᱤᱫᱤ ᱫᱟᱲᱮᱭᱟᱜ᱾ ᱟᱨ ᱯᱨᱚᱵᱷᱩ ᱟᱭᱢᱟ ᱡᱚᱱ ᱥᱚᱨᱮᱱ ᱡᱮᱢᱚᱱ ᱠᱚ ᱛᱤᱸᱜᱩ, ᱟᱭᱢᱟ ᱡᱩᱣᱟᱹᱱ ᱡᱮᱢᱚᱱ ᱯᱨᱚᱵᱷᱩ ᱟᱢᱟᱜ ᱥᱮᱵᱟ ᱨᱮ ᱞᱟᱹᱜᱤᱫ ᱠᱚ ᱛᱤᱸᱜᱩ, ᱟᱨ ᱚᱱᱟ ᱞᱟᱹᱜᱤᱫ ᱛᱮ ᱯᱨᱚᱵᱷᱩ ᱟᱢ ᱜᱮᱢ ᱜᱚᱲᱚᱜᱼᱟ᱾ ᱮᱱᱛᱮ ᱪᱮᱫ ᱞᱮᱠᱟ ᱠᱟᱛᱷᱟ ᱨᱮ ᱚᱞ ᱠᱟᱱᱟ, ᱜᱩᱦᱩᱢ ᱡᱟᱝ ᱛᱤᱨᱮ ᱜᱚᱡ ᱞᱮᱱᱠᱷᱟᱱ ᱛᱚᱵᱮ ᱟᱹᱰᱤ ᱛᱮᱫ ᱜᱮ ᱜᱮᱞᱮ ᱵᱤᱞᱤᱜᱼᱟ᱾ ᱯᱨᱚᱵᱷᱩ, ᱚᱱᱟ ᱠᱟᱛᱷᱟ ᱠᱚ ᱫᱤᱥᱟᱹ ᱠᱟᱛᱮ ᱟᱹᱰᱤ ᱟᱥ ᱥᱟᱞᱟᱜ ᱯᱨᱚᱵᱷᱩ ᱟᱢ ᱴᱷᱮᱱ ᱞᱮ ᱦᱤᱡᱩᱜ ᱠᱟᱱᱟ᱾ ᱟᱭᱢᱟ ᱥᱟᱨᱦᱟᱣ ᱞᱮ ᱮᱢᱟᱢ ᱠᱟᱱᱟ ᱯᱨᱚᱵᱷᱩ, ᱦᱳᱯ ᱯᱷᱚᱨ ᱥᱟᱱᱛᱷᱟᱞ ᱨᱮᱭᱟᱜ ᱱᱚᱣᱟ ᱢᱚᱧᱪ ᱞᱟᱹᱜᱤᱫ, ᱚᱠᱟᱴᱟᱜ ᱦᱚᱛᱮ ᱛᱮ ᱯᱮᱱᱮ ᱫᱤᱥᱚᱢ ᱨᱮᱱ ᱯᱨᱚᱵᱷᱩ ᱟᱞᱮ ᱡᱚᱛᱚ ᱦᱚᱲ ᱢᱤᱫ ᱴᱷᱮᱡ ᱞᱮ ᱦᱮᱡ ᱫᱟᱲᱮ ᱠᱟᱣᱫᱟ᱾ ᱟᱨ ᱯᱨᱚᱵᱷᱩ, ᱮᱠᱮᱱ ᱢᱤᱫᱴᱮᱡ ᱯᱚᱱᱛᱷᱟ ᱞᱟᱹᱜᱤᱫ, ᱚᱠᱟᱴᱟᱜ ᱫᱚ ᱟᱢᱟᱜ ᱵᱷᱟᱜᱮ ᱥᱚᱢᱵᱟᱫ ᱠᱟᱱᱟ᱾ ᱪᱮᱫ ᱞᱮᱠᱟ ᱯᱟᱣᱞᱩᱥ ᱮ ᱢᱮᱱᱮᱫ ᱠᱟᱱ, ᱮᱠᱮᱱ ᱤᱱᱟᱹᱜ ᱪᱤᱠᱟᱭ ᱯᱮ ᱡᱮ ᱟᱯᱮᱭᱟᱜ ᱵᱮᱣᱦᱟᱨ, ᱟᱯᱮᱭᱟᱜ ᱟᱪᱚᱨᱚᱱ ᱵᱷᱟᱜᱮ ᱥᱚᱢᱵᱟᱫ ᱞᱮᱠᱟ ᱡᱮᱢᱚᱱ ᱛᱟᱦᱮᱱ ᱛᱟᱯᱮ ᱢᱟ᱾ ᱯᱨᱚᱵᱷᱩ, ᱴᱷᱤᱠ ᱚᱱᱠᱟᱱᱟᱜ ᱜᱮ ᱢᱤᱫᱴᱮᱡ ᱩᱫᱟᱦᱚᱨᱚᱱ ᱞᱮ ᱧᱮᱞ ᱠᱟᱫᱟ ᱯᱟᱥᱴᱚᱨ ᱡᱚᱱ ᱥᱚᱨᱮᱱ ᱨᱮ᱾ ᱟᱨ ᱯᱨᱚᱵᱷᱩ, ᱯᱟᱥᱮᱡ ᱟᱢ ᱤᱱᱟᱹ ᱜᱮᱢ ᱠᱷᱚᱡᱚᱜ ᱠᱟᱱᱟ, ᱡᱮᱢᱚᱱ ᱡᱚᱛᱚ ᱦᱚᱲ, ᱛᱤᱱᱟᱹᱜ ᱟᱹᱭᱩᱨ ᱠᱚ ᱢᱮᱱᱟᱜ ᱠᱚ, ᱛᱤᱱᱟᱹᱜ ᱟᱢᱟᱜ ᱢᱤᱥᱚᱱ ᱨᱮ ᱞᱟᱦᱟ ᱠᱚ ᱢᱮᱱᱮᱫ ᱠᱟᱱ, ᱡᱚᱛᱚ ᱦᱚᱲᱟᱜ ᱵᱮᱣᱦᱟᱨ ᱡᱮᱢᱚᱱ ᱯᱨᱚᱵᱷᱩ ᱡᱤᱥᱩ ᱢᱟᱥᱤ ᱟᱢᱟᱜ ᱵᱷᱟᱜᱤ ᱥᱚᱢᱵᱟᱫ ᱞᱮᱠᱟᱛᱮ ᱡᱮᱢᱚᱱ ᱵᱮᱣᱦᱟᱨ ᱦᱩᱭᱩᱜ ᱛᱟᱠᱚ᱾ ᱯᱨᱚᱵᱷᱩ, ᱟᱞᱮ ᱡᱚᱛᱚ ᱦᱚᱲ ᱟᱢ ᱥᱟᱢᱟᱝ ᱨᱮᱞᱮ ᱥᱩᱨᱩᱜ ᱠᱟᱱᱟ᱾ ᱟᱨ ᱵᱤᱥᱮᱥ ᱠᱟᱭᱛᱮ ᱯᱨᱚᱵᱷᱩ, SPAG ᱨᱮᱭᱟᱜ ᱚᱠᱟᱴᱟᱜ ᱯᱨᱚᱵᱷᱩ ᱢᱤᱫᱴᱮᱡ ᱫᱚᱨᱥᱚᱱ ᱥᱮᱞᱮᱫ ᱟᱹᱭᱩᱨᱤᱡ ᱨᱮᱭᱟᱜ ᱢᱤᱫᱴᱮᱡ ᱡᱟᱹᱨᱩᱲ ᱦᱮᱱᱟᱜᱼᱟ᱾ ᱯᱨᱚᱵᱷᱩ, ᱟᱢ ᱜᱮᱢ ᱠᱩᱞᱮᱭᱟ, ᱟᱢ ᱜᱮ ᱯᱨᱚᱵᱷᱩ ᱩᱱᱤᱢ ᱨᱟᱠᱟᱵᱮᱭᱟ᱾ ᱟᱨ ᱯᱨᱚᱵᱷᱩ, ᱱᱚᱣᱟ ᱠᱟᱹᱢᱤ ᱚᱠᱟᱴᱟᱜ ᱞᱟᱦᱟ ᱨᱮᱭᱟᱜ ᱦᱮᱱᱟᱜᱼᱟ, ᱯᱨᱚᱵᱷᱩ, ᱚᱱᱟᱨᱮ ᱟᱢ ᱜᱮᱢ ᱜᱚᱲᱚᱜᱼᱟ᱾ ᱟᱨ ᱚᱱᱟ ᱠᱚ ᱞᱟᱹᱜᱤᱫ ᱯᱨᱚᱵᱷᱩ, ᱱᱚᱰᱮ ᱟᱞᱮ ᱛᱤᱱᱟᱹᱜ ᱦᱚᱲ ᱢᱮᱱᱟᱜ ᱞᱮ, ᱚᱱᱟ ᱠᱚ ᱠᱟᱹᱢᱤ ᱨᱮ ᱡᱟᱦᱟᱸ ᱴᱷᱮᱡ ᱜᱮ ᱟᱞᱮᱭᱟᱜ ᱡᱤᱭᱚᱱ ᱨᱮᱭᱟᱜ ᱡᱟᱹᱨᱩᱲ ᱦᱮᱱᱟᱜ ᱠᱷᱟᱡ, ᱟᱞᱮᱭᱟᱜ ᱥᱚᱢᱚᱭ ᱨᱮᱭᱟᱜ ᱡᱟᱹᱨᱩᱲ ᱦᱮᱱᱟᱜ ᱠᱷᱟᱡ, ᱚᱱᱟ ᱨᱮ ᱞᱟᱹᱜᱤᱫ ᱡᱮᱢᱚᱱ ᱞᱮ ᱞᱟᱦᱟ ᱫᱟᱲᱮᱭᱟᱜ, ᱚᱱᱟ ᱨᱮᱦᱚᱸ ᱟᱢᱮᱢ ᱜᱚᱲᱚᱜᱼᱟ᱾ ᱯᱨᱚᱵᱷᱩ, ᱟᱢ ᱥᱟᱢᱟᱝ ᱨᱮᱞᱮ ᱦᱤᱡᱩᱜ ᱠᱟᱱᱟ, ᱟᱢᱟᱜ ᱫᱟᱭᱟ ᱟᱨ ᱫᱩᱞᱟᱹᱲ ᱞᱮ ᱠᱷᱚᱡᱚᱜ ᱠᱟᱱᱟ᱾ ᱛᱮ ᱱᱚᱣᱟ ᱯᱚᱱᱛᱷᱟ ᱫᱚ, ᱟᱢᱟᱜ ᱵᱷᱟᱜᱮ ᱥᱚᱢᱵᱟᱫ ᱯᱟᱥᱱᱟᱣ ᱨᱮᱭᱟᱜ ᱯᱚᱱᱛᱷᱟ ᱫᱚ ᱟᱢ ᱥᱮᱫ ᱠᱷᱚᱡ ᱜᱮ ᱮᱦᱚᱵ ᱠᱟᱱᱟ᱾ ᱵᱟᱧᱪᱟᱣ ᱨᱮᱭᱟᱜ ᱠᱟᱹᱢᱤ ᱫᱚ ᱟᱢᱟᱜ ᱠᱟᱱ ᱛᱟᱢᱟ᱾ ᱯᱨᱚᱵᱷᱩ, ᱟᱢ ᱜᱮ ᱱᱚᱣᱟ ᱠᱟᱹᱢᱤ ᱨᱮ, SPAG ᱨᱮᱭᱟᱜ ᱠᱟᱹᱢᱤ ᱮᱢ ᱞᱟᱦᱟᱭᱟ ᱟᱨᱮᱢ ᱜᱚᱲᱚᱜᱼᱟ᱾ ᱯᱨᱚᱵᱷᱩ, ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫ ᱠᱟᱱᱟ, ᱠᱚᱭᱮᱫ ᱠᱟᱱᱟᱞᱮ ᱟᱞᱮᱨᱮᱱ ᱵᱟᱵᱟᱧᱪᱟᱣᱤᱡ, ᱜᱚᱴᱟ ᱫᱷᱟᱹᱨᱛᱤ ᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮ, ᱟᱢᱤᱱ᱾ ᱟᱢᱮᱱ᱾ ᱦᱮᱞᱳ, ᱦᱮᱞᱳ᱾ ᱦᱮᱸ ᱨᱟᱡᱽᱠᱤᱥᱳᱨ, ᱟᱸᱡᱚᱢᱚᱜ ᱠᱟᱱᱟ᱾ ᱴᱷᱤᱠ ᱜᱮᱭᱟ, ᱟᱹᱰᱤ ᱥᱟᱨᱦᱟᱣ ᱯᱟᱥᱴᱚᱨ ᱡᱚᱱ, ᱠᱚᱭᱡᱚᱝ ᱞᱟᱹᱜᱤᱫ᱾ ᱡᱟᱣᱜᱮ ᱠᱚᱭᱡᱚᱝ ᱨᱮ ᱥᱯᱮᱠ AG ᱫᱤᱥᱟᱹᱭᱟ, ᱥᱚᱸᱜᱮᱛᱮ ᱚᱠᱟᱴᱟᱜ ᱠᱟᱹᱞᱤᱥᱤᱭᱟ ᱮ ᱵᱟᱸᱫᱷᱟᱣ ᱟᱠᱟᱫ ᱫᱩᱢᱠᱟ ᱨᱮ, ᱚᱸᱰᱮ ᱦᱚᱸ ᱱᱤᱛᱚᱜ ᱢᱤᱫᱴᱮᱡ ᱚᱠᱚᱭ ᱦᱚᱸ ᱯᱟᱥᱴᱚᱨ ᱵᱟᱹᱱᱩᱜ ᱠᱚᱣᱟ᱾ ᱵᱤᱥᱣᱟᱹᱥᱤ ᱟᱠᱚ ᱛᱮᱜᱮ ᱠᱚ ᱟᱠᱚᱣᱟᱜ ᱯᱟᱹᱨᱤ ᱯᱟᱹᱨᱤ ᱛᱮ ᱟᱠᱚᱣᱟᱜ ᱞᱮᱠᱟ ᱛᱮᱠᱚ ᱟᱹᱭᱩᱨᱮᱫ ᱠᱟᱱᱟ᱾ ᱟᱫᱚ ᱚᱱᱟᱛᱮ ᱡᱟᱦᱟᱸ ᱵᱚᱱ ᱫᱤᱥᱟᱹ ᱠᱚᱣᱟ ᱩᱱᱠᱩ ᱦᱚᱸ᱾ ᱢᱮᱱᱠᱷᱟᱱ ᱱᱤᱛᱚᱜ ᱟᱨᱦᱚᱸ ᱞᱟᱦᱟ ᱥᱮᱫ ᱠᱚᱭ ᱡᱚᱝ ᱨᱮᱵᱚᱱ ᱪᱟᱞᱟᱜᱼᱟ᱾ ᱟᱨ ᱱᱤᱛᱚᱜ ᱵᱚᱱ ᱠᱚᱭ ᱡᱚᱝᱟ ᱟᱵᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ, ᱚᱠᱟᱴᱟᱜ ᱫᱚ ᱟᱵᱚᱣᱟᱜ ᱫᱚᱨᱥᱚᱱ ᱠᱟᱱ, ᱡᱮᱢᱚᱱ ᱠᱟᱹᱭ ᱠᱷᱚᱱ, ᱵᱟᱹᱲᱤᱡᱟᱜ ᱠᱷᱚᱱ, ᱟᱨ ᱡᱚᱛᱚ ᱞᱮᱠᱟᱱᱟᱜ ᱛᱚᱱᱚᱞ ᱠᱷᱚᱱ ᱟᱵᱚᱨᱮᱱ ᱦᱚᱲ ᱠᱚ ᱥᱟᱹᱫᱷᱤᱱᱚᱜ, ᱯᱨᱚᱵᱷᱩ ᱡᱤᱥᱩ ᱢᱟᱹᱥᱤᱭᱟᱜ ᱢᱟᱭᱟᱢ ᱛᱮ ᱡᱚᱛᱚ ᱦᱚᱲ ᱠᱚ ᱥᱟᱯᱷᱟ ᱟᱨ ᱠᱚ ᱥᱚᱱᱚᱛᱚᱜ, ᱟᱨ ᱥᱟᱶᱛᱮ ᱟᱵᱚᱨᱮᱱ ᱥᱟᱱᱛᱟᱞ ᱥᱚᱢᱟᱡᱽ ᱨᱮᱱ ᱦᱚᱲ ᱠᱚ ᱤᱥᱚᱨᱟᱜ ᱩᱨᱜᱟᱹᱱ ᱟᱨ ᱢᱩᱴᱷᱟᱹᱱ ᱨᱮ ᱠᱚ ᱦᱤᱡᱩᱜᱼᱟ ᱟᱨ ᱢᱤᱫᱴᱮᱡ ᱵᱷᱟᱹᱜᱤ ᱥᱚᱢᱟᱡᱽ, ᱱᱟᱭᱟ ᱥᱨᱤᱥᱴᱤ, ᱱᱟᱭᱟ ᱢᱟᱦᱚᱞ, ᱱᱟᱭᱟ ᱟᱵᱚ ᱵᱚᱱ ᱵᱟᱛᱟᱵᱚᱨᱚᱱ ᱵᱚᱱ ᱧᱮᱞ ᱫᱟᱲᱮᱭᱟᱜᱼᱟ ᱟᱵᱚᱣᱟᱜ ᱫᱤᱥᱚᱢ ᱨᱮ, ᱟᱵᱚᱣᱟᱜ ᱦᱚᱲ ᱠᱚ ᱛᱟᱞᱟᱨᱮ᱾ ᱟᱨ ᱱᱚᱣᱟ ᱞᱟᱹᱜᱤᱫ ᱤᱧ ᱱᱮᱦᱚᱨᱚᱜᱼᱟ ᱵᱚᱭᱦᱟ ᱢᱟᱛᱷᱟᱭ ᱥᱚᱨᱮᱱ, ᱠᱚᱭᱡᱚᱝ ᱨᱮ ᱟᱹᱭᱩᱨ ᱵᱚᱱᱟ, ᱚᱠᱚᱭ ᱫᱚ ABC Chandigarh ᱨᱮ ᱛᱟᱦᱮᱱ ᱠᱟᱱ ᱵᱚᱭᱦᱟ ᱢᱟᱛᱷᱟᱭ ᱥᱚᱨᱮᱱ ᱠᱚᱭᱡᱚᱝ ᱨᱮ ᱟᱹᱭᱩᱨ ᱵᱚᱱᱟ᱾ ᱫᱮᱞᱟ ᱵᱚᱱ ᱠᱚᱭᱟ᱾ ᱥᱚᱱᱚᱛ ᱤᱥᱚᱨ ᱵᱟᱵᱟ, ᱵᱟᱹᱲᱛᱤ ᱞᱮ ᱥᱟᱨᱦᱟᱣ ᱢᱮ ᱠᱟᱱᱟ ᱟᱢᱟᱜ ᱫᱟᱭᱟ ᱫᱩᱞᱟᱹᱲ ᱞᱟᱹᱜᱤᱫ᱾ ᱟᱢᱟᱜ ᱫᱟᱭᱟ ᱛᱟᱦᱮᱸ ᱠᱟᱱᱟ ᱯᱨᱚᱵᱷᱩ, ᱵᱤᱛᱟᱹᱣᱮᱱ ᱫᱤᱱ ᱚᱠᱛᱮ ᱠᱷᱚᱱ ᱮᱢ ᱡᱚᱜᱟᱲ ᱡᱚᱛᱚᱱ ᱠᱮᱫ ᱞᱮᱭᱟ᱾ ᱟᱨ ᱯᱨᱚᱵᱷᱩ ᱤᱥᱚᱨ, ᱟᱢᱨᱮᱱ ᱜᱩᱛᱤ ᱫᱤᱥᱟᱹ ᱨᱩᱣᱟᱹᱲᱤ ᱞᱟᱹᱜᱤᱫ ᱚᱠᱟ ᱚᱠᱛᱮ ᱞᱮ ᱚᱰᱚᱠ ᱠᱮᱫ, ᱱᱚᱣᱟ ᱨᱮᱦᱚᱸ ᱟᱢᱟᱜ ᱫᱟᱭᱟ ᱛᱟᱦᱮᱸ ᱠᱟᱱᱟ, ᱟᱢᱟᱜ ᱟᱹᱭᱩᱨ ᱛᱟᱦᱮᱸ ᱠᱟᱱᱟ ᱯᱨᱚᱵᱷᱩ, ᱱᱚᱣᱟ ᱥᱟᱵ ᱥᱟᱯᱲᱟᱣ ᱞᱟᱹᱜᱤᱫ ᱛᱮ ᱱᱚᱣᱟ ᱧᱩᱛᱩᱢ ᱛᱮᱞᱮ ᱥᱟᱨᱦᱟᱣ ᱢᱮ ᱠᱟᱱᱟ᱾ ᱱᱤᱭᱟᱹ ᱚᱠᱛᱮ ᱨᱮ ᱵᱤᱥᱮᱥ ᱠᱟᱨ ᱤᱧ ᱠᱚᱭᱮᱫ ᱠᱟᱱᱟ ᱯᱨᱚᱵᱷᱩ ᱤᱥᱚᱨ, ᱦᱚᱲ ᱡᱟᱹᱛ ᱠᱚ ᱯᱨᱚᱵᱷᱩ ᱤᱥᱚᱨ, ᱮᱠᱮᱱ ᱥᱟᱱᱛᱟᱞ ᱯᱟᱨᱜᱟᱱᱟ ᱢᱚᱛᱚᱡ ᱫᱚ ᱵᱟᱝ, ᱢᱮᱱᱠᱷᱟᱱ ᱯᱩᱨᱟᱹ ᱡᱷᱟᱲᱠᱷᱚᱸᱰ ᱨᱮ, ᱯᱩᱨᱟᱹ ᱵᱷᱟᱨᱚᱛ ᱫᱤᱥᱚᱢ ᱨᱮ, ᱱᱮᱯᱟᱞ ᱫᱤᱥᱚᱢ ᱨᱮ, ᱟᱨ ᱵᱟᱝᱞᱟ ᱫᱤᱥᱚᱢ ᱨᱮ, ᱟᱨ ᱥᱟᱶ ᱥᱟᱶᱛᱮ ᱯᱨᱚᱵᱷᱩ ᱤᱥᱚᱨ, ᱫᱷᱟᱹᱨᱛᱤ ᱨᱮᱭᱟᱜ ᱟᱭᱢᱟ ᱞᱮᱠᱟᱱᱟᱜ ᱚᱱᱠᱟᱱᱟᱜ ᱫᱤᱥᱚᱢ ᱠᱚᱨᱮ ᱚᱠᱟ ᱫᱚ ᱢᱟᱭᱜᱨᱮᱴ ᱠᱟᱛᱮ ᱠᱚ ᱛᱟᱦᱮᱱᱚᱜ ᱠᱟᱱ, ᱡᱩᱫᱟᱹ ᱡᱩᱫᱟᱹ ᱠᱟᱹᱢᱤ ᱠᱷᱟᱹᱛᱤᱨ ᱛᱮ, ᱟᱠᱚᱣᱟᱜ ᱡᱤᱢᱢᱮᱫᱟᱨᱤ ᱠᱷᱟᱹᱛᱤᱨ ᱛᱮᱠᱚ ᱛᱟᱦᱮᱱ ᱠᱟᱱ, ᱟᱠᱚᱨᱮᱱ ᱜᱷᱟᱨᱚᱸᱡᱽ ᱥᱟᱶᱛᱮ ᱡᱟᱦᱟᱸ ᱚᱠᱟ ᱨᱮᱜᱮ ᱯᱨᱚᱵᱷᱩ ᱥᱟᱱᱛᱟᱞ ᱡᱟᱹᱛ ᱠᱚ ᱢᱮᱱᱟᱜ ᱞᱮᱭᱟ ᱯᱨᱚᱵᱷᱩ ᱤᱥᱚᱨ, ᱯᱨᱚᱵᱷᱩ ᱞᱮ ᱠᱚᱭᱮᱫ ᱠᱟᱱᱟ, ᱡᱩᱫᱤ ᱟᱢ ᱠᱷᱚᱱ ᱥᱟᱺᱜᱤᱧ ᱢᱮᱱᱟᱜ ᱠᱚ ᱠᱷᱟᱱ, ᱩᱱᱠᱩ ᱦᱚᱲᱟᱜ ᱡᱤᱭᱚᱱ ᱥᱟᱹᱫᱷᱤᱱᱚᱜ ᱛᱟᱠᱚ ᱢᱟ, ᱠᱟᱹᱭ ᱠᱷᱚᱱ ᱥᱟᱹᱫᱷᱤᱱ ᱡᱤᱭᱚᱱ ᱟᱠᱚ ᱡᱤᱣᱮᱫ ᱫᱟᱲᱮᱭᱟᱜ ᱯᱨᱚᱵᱷᱩ ᱤᱥᱚᱨ᱾ ᱠᱚᱭᱮᱫ ᱠᱟᱹᱱᱟᱹᱧ ᱥᱟᱶ ᱥᱟᱶᱛᱮ ᱯᱨᱚᱵᱷᱩ ᱤᱥᱚᱨ, ᱯᱨᱚᱵᱷᱩ ᱤᱥᱚᱨ, ᱚᱠᱟ ᱫᱚ ᱟᱢᱨᱮᱱ ᱦᱚᱲ ᱠᱚ ᱚᱠᱚᱭ ᱫᱚ ᱵᱟᱧᱪᱟᱣ ᱠᱚ ᱧᱟᱢ ᱟᱠᱟᱫ, ᱩᱱᱠᱩ ᱦᱚᱲᱟᱜ ᱡᱤᱭᱚᱱ ᱡᱩᱫᱤ ᱥᱚᱱᱚᱛ ᱵᱟᱹᱱᱩᱜ ᱠᱷᱟᱱ, ᱥᱚᱱᱚᱛ ᱤᱥᱚᱨ ᱵᱟᱵᱟ, ᱫᱟᱭᱟᱜ ᱢᱮ ᱵᱟᱲᱮ, ᱟᱢᱨᱮᱱ ᱵᱟᱪᱷᱟᱣ ᱩᱰᱩᱠ ᱜᱤᱫᱽᱨᱟᱹ ᱠᱚᱣᱟᱜ ᱡᱤᱭᱚᱱ ᱥᱚᱱᱚᱛ ᱡᱤᱭᱚᱱ ᱦᱩᱭᱩᱜᱚᱜ ᱢᱟ᱾ ᱪᱮᱫ ᱞᱮᱠᱟ ᱞᱮ ᱟᱸᱡᱚᱢ ᱠᱮᱫᱟ, ᱟᱢᱨᱮᱱ ᱜᱩᱛᱤ ᱨᱮᱵᱷᱟᱨᱮᱱᱰ ᱡᱚᱱ ᱥᱚᱨᱮᱱᱟᱜ ᱡᱤᱭᱚᱱ ᱨᱮ ᱚᱱᱟ ᱥᱟᱹᱫᱷᱤᱱ ᱡᱤᱭᱚᱱ, ᱚᱱᱟ ᱥᱚᱱᱚᱛ ᱡᱤᱭᱚᱱ, ᱚᱱᱟ ᱫᱚ ᱛᱟᱦᱮᱸ ᱠᱟᱱᱟ᱾ ᱟᱨ ᱟᱭᱢᱟ ᱦᱚᱲ ᱞᱟᱹᱜᱤᱫ ᱚᱱᱟ ᱫᱚ ᱢᱤᱫᱴᱮᱱ ᱱᱟᱢᱩᱱᱟ ᱞᱮᱠᱟ ᱠᱟᱱᱟ᱾ ᱥᱚᱱᱚᱛ ᱤᱥᱚᱨ ᱵᱟᱵᱟ ᱞᱮ ᱠᱚᱭᱮᱫ ᱠᱟᱱᱟ, ᱟᱢᱨᱮᱱ ᱦᱚᱲ ᱠᱚ ᱯᱨᱚᱵᱷᱩ ᱤᱥᱚᱨ ᱥᱚᱱᱚᱛ ᱡᱤᱭᱚᱱ ᱠᱷᱮᱢᱟᱣ ᱞᱟᱹᱜᱤᱫ, ᱜᱤᱨᱡᱟᱹ ᱨᱮᱱ ᱦᱚᱲ ᱠᱚ, ᱢᱤᱢᱤᱫ ᱟᱹᱭᱩᱨ ᱠᱚ, ᱢᱤᱢᱤᱫ ᱜᱷᱟᱨᱚᱸᱡᱽ ᱠᱚ, ᱦᱩᱰᱤᱧ ᱜᱤᱫᱽᱨᱟᱹ ᱟᱨ ᱡᱩᱣᱟᱹᱱ ᱠᱚ, ᱡᱚᱛᱚ ᱠᱚ ᱯᱨᱚᱵᱷᱩ ᱤᱥᱚᱨ ᱥᱚᱱᱚᱛ ᱡᱤᱭᱚᱱ ᱠᱚ ᱠᱷᱮᱢᱟᱣ ᱫᱟᱲᱮᱭᱟᱜᱼᱟ᱾ ᱥᱚᱱᱚᱛ ᱤᱥᱚᱨ ᱵᱟᱵᱟ, ᱟᱨ ᱱᱚᱣᱟ ᱱᱟᱢᱩᱱᱟ ᱦᱩᱭᱩᱜ ᱛᱮ ᱯᱨᱚᱵᱷᱩ ᱤᱥᱚᱨ, ᱚᱠᱚᱭ ᱦᱚᱲ ᱧᱩᱛ ᱨᱮ ᱢᱮᱱᱟᱜ ᱠᱚ, ᱩᱱᱠᱩᱣᱟᱜ ᱡᱤᱭᱚᱱ ᱯᱨᱚᱵᱷᱩ ᱤᱥᱚᱨ ᱵᱟᱧᱪᱟᱣ ᱫᱟᱲᱮᱭᱟᱜ ᱢᱟ᱾ ᱟᱨ ᱯᱨᱚᱵᱷᱩ ᱤᱥᱚᱨ ᱢᱤᱫᱴᱮᱱ ᱥᱟᱹᱫᱷᱤᱱ ᱥᱚᱱᱚᱛ ᱟᱨ ᱥᱟᱱᱛᱟᱞ ᱥᱚᱢᱟᱡᱽ ᱨᱮᱭᱟᱜ ᱚᱠᱟ ᱠᱩᱠᱢᱩ, ᱚᱠᱟ ᱧᱮᱞ ᱞᱮᱱ ᱛᱟᱦᱮᱸ ᱠᱟᱱᱟ ᱟᱢᱨᱮᱱ ᱜᱩᱛᱤ ᱦᱚᱛᱮ ᱛᱮ ᱯᱨᱚᱵᱷᱩ ᱤᱥᱚᱨ, ᱥᱚᱱᱚᱛ ᱤᱥᱚᱨ ᱵᱟᱵᱟ, ᱚᱱᱟ ᱠᱟᱹᱢᱤ ᱯᱩᱨᱟᱹᱣᱟ ᱢᱮᱱᱛᱮ ᱫᱮ ᱟᱢᱟᱜ ᱠᱟᱹᱞᱤᱥᱤᱭᱟᱹ, ᱟᱢᱨᱮᱱ ᱟᱹᱭᱩᱨ ᱠᱚ ᱯᱨᱚᱵᱷᱩ ᱤᱥᱚᱨ, ᱫᱮ ᱞᱟᱲᱪᱟᱲ ᱠᱚᱢᱮ ᱯᱨᱚᱵᱷᱩ᱾ ᱵᱟᱹᱲᱛᱤ ᱞᱮ ᱥᱟᱨᱦᱟᱣᱮᱫ ᱢᱮ ᱠᱟᱱᱟ ᱵᱟᱵᱟ, ᱟᱢ ᱫᱚ ᱟᱞᱮᱭᱟᱜ ᱠᱚᱭᱡᱚᱝ ᱮᱢ ᱟᱸᱡᱚᱢ ᱟᱠᱟᱫᱟ᱾ ᱮ ᱥᱚᱱᱚᱛ ᱤᱥᱚᱨ ᱵᱟᱵᱟ, ᱱᱤᱭᱟᱹ ᱚᱠᱛᱮ ᱨᱮᱧ ᱠᱚᱭᱮᱫ ᱠᱟᱱᱟ, ᱯᱨᱚᱵᱷᱩ ᱤᱥᱚᱨ, ᱟᱞᱮ ᱛᱤᱱᱟᱹᱜ ᱦᱚᱲ ᱱᱤᱭᱟᱹ ᱢᱚᱧᱪ ᱨᱮᱞᱮ ᱡᱟᱨᱣᱟᱜ ᱠᱟᱱ, ᱦᱤᱡᱩᱜ ᱠᱟᱱ ᱫᱤᱱ ᱨᱮ ᱟᱨ ᱵᱟᱹᱲᱛᱤ ᱱᱚᱣᱟ ᱢᱚᱧᱪ ᱵᱮᱣᱦᱟᱨ ᱢᱮ ᱵᱟᱲᱮ᱾ ᱟᱞᱮ ᱢᱤᱢᱤᱫ ᱠᱚ ᱥᱩᱨ ᱞᱮᱢ ᱵᱟᱲᱮ᱾ ᱚᱱᱟ ᱦᱟᱹᱨᱥᱩᱲ ᱢᱚᱱ ᱠᱚ, ᱮ ᱯᱨᱚᱵᱷᱩ, ᱛᱤᱨᱮ ᱛᱮᱦᱮᱧ ᱞᱮ ᱟᱸᱡᱚᱢ ᱠᱮᱫᱟ ᱟᱭᱢᱟ ᱦᱚᱲᱟᱜ ᱢᱚᱪᱟ ᱠᱷᱚᱱ, ᱡᱤᱭᱚᱱ ᱠᱷᱚᱱ, ᱩᱱᱠᱩᱣᱟᱜ ᱜᱚᱦᱟ, ᱚᱱᱟᱛᱮ ᱟᱹᱰᱤ ᱨᱟᱲᱮᱡ ᱞᱮ ᱟᱴᱠᱟᱨ ᱟᱠᱟᱫᱟ᱾ ᱮ ᱯᱨᱚᱵᱷᱩ, ᱚᱱᱟ ᱫᱚᱨᱥᱚᱱ ᱞᱟᱦᱟᱭ ᱞᱟᱹᱜᱤᱫ ᱛᱮ ᱫᱮ ᱟᱢ ᱜᱮ ᱫᱟᱲᱮ ᱮᱢᱟᱣ ᱞᱮᱢᱮ ᱵᱟᱲᱮ᱾ ᱥᱚᱱᱚᱛ ᱵᱟᱵᱟ, ᱵᱟᱹᱲᱛᱤ ᱞᱮ ᱥᱟᱨᱦᱟᱣᱮᱫ ᱢᱮ ᱠᱟᱱᱟ, ᱪᱮᱫᱟᱜ ᱡᱮ ᱟᱢ ᱫᱚ ᱟᱞᱮᱭᱟᱜ ᱠᱚᱭᱡᱚᱝ ᱮᱢ ᱟᱸᱡᱚᱢ ᱟᱠᱟᱫᱟ᱾ ᱪᱮᱫᱟᱜ ᱡᱮ ᱞᱮ ᱠᱚᱭ ᱟᱠᱟᱫᱟ ᱟᱢ ᱨᱮᱱ ᱦᱚᱯᱚᱱ, ᱟᱞᱮ ᱨᱮᱱ ᱵᱟᱵᱟᱧᱪᱟᱣᱤᱡ ᱯᱨᱚᱵᱷᱩ ᱡᱤᱥᱩ ᱧᱩᱛᱩᱢ ᱛᱮ᱾ ᱟᱢᱮᱱ᱾ ᱟᱢᱮᱱ᱾ ᱟᱹᱰᱤ ᱥᱟᱨᱦᱟᱣ ᱵᱚᱭᱦᱟ ᱢᱟᱛᱷᱟᱭ᱾ ᱠᱚᱭᱡᱚᱝ ᱨᱮ ᱟᱹᱭᱩᱨ ᱵᱚᱱ ᱞᱟᱹᱜᱤᱫ᱾ ᱱᱤᱛᱚᱜ ᱟᱨᱦᱚᱸ ᱵᱟᱵᱚᱱ ᱠᱚᱭᱡᱚᱝ ᱢᱩᱪᱟᱹᱫ ᱞᱮᱫᱟ ᱜᱷᱟᱨᱚᱸᱡᱽ ᱨᱮᱱ ᱠᱚ ᱞᱟᱹᱜᱤᱫ, ᱟᱵᱚᱨᱮᱱ ᱫᱩᱞᱟᱹᱲᱤᱭᱟᱹ ᱠᱚ, ᱯᱟᱥᱴᱚᱨ ᱡᱚᱱᱥᱚᱱ ᱨᱮᱱ ᱜᱷᱟᱨᱚᱸᱡᱽ ᱨᱮᱱ ᱠᱚ ᱞᱟᱹᱜᱤᱫ᱾ ᱯᱟᱥᱮᱡ ᱵᱚᱭᱦᱟ ᱮᱢᱟᱱᱩᱭᱮᱞ ᱵᱟᱭ ᱡᱚᱲᱟᱣ ᱫᱟᱲᱮᱭᱟᱫᱟ ᱢᱚᱡᱽ ᱛᱮ᱾ ᱵᱟᱝ, ᱚᱸᱰᱮ ᱱᱮᱴᱣᱟᱨᱠ ᱩᱱᱤᱭᱟᱜ ᱮᱠᱫᱚᱢ ᱠᱷᱚᱛᱚᱢ ᱜᱮᱭᱟ᱾ ᱯᱷᱳᱱ ᱨᱮᱧ ᱜᱟᱞᱢᱟᱨᱟᱣ ᱠᱮᱫᱟ, ᱱᱮᱴᱣᱟᱨᱠ ᱜᱮ ᱵᱟᱹᱱᱩᱜᱼᱟ᱾ ᱟᱫᱚ ᱚᱱᱟ ᱤᱭᱟᱹᱛᱮ ᱡᱟᱦᱟᱸᱭ ᱮᱴᱟᱜ ᱦᱚᱲ ᱮᱴᱟᱜ ᱦᱚᱲ ᱮᱢᱟ ᱡᱩᱫᱤ ᱠᱚ᱾ ᱮᱱᱠᱷᱟᱱ ᱟᱫᱚ ᱱᱚᱝᱠᱟ ᱫᱟᱲᱮᱭᱟᱜᱼᱟ ᱵᱚᱱ, ᱡᱮᱭᱥᱮ ᱟᱵᱚ ᱠᱚ ᱛᱟᱞᱟᱨᱮ ᱡᱟᱦᱟᱸᱭ ᱢᱤᱫ ᱦᱚᱲ ᱵᱚᱱ ᱤᱭᱟᱹ ᱫᱟᱲᱮᱭᱟᱭᱟ᱾ ᱦᱳᱭ, ᱱᱤᱵᱮᱫᱚᱱ ᱠᱟᱱᱟ ᱟᱥᱤᱥ ᱴᱚᱯᱯᱚ᱾ भाई आशीष, आप हैं? पास्टर आशीष? हाँ, हूँ। हाँ, आपसे निवेदन है कि आप पास्टर जॉन सोरेन के परिवार, प्रियजनों के लिए आप प्रार्थना करेंगे, उनकी पत्नी, बच्चों के लिए और उनके सारे भाई बंधुओं के लिए, ताकि परमेश्वर उनको हिम्मत दे, बढ़ाए और उनको भविष्य में परमेश्वर की सेवा के लिए इस्तेमाल कर पाए, तैयार करे। हाँ, ठीक है, आइए हम प्रार्थना करें। हमारे अनुग्रहकारी प्रेमी पिता, हम धन्यवाद देते हैं आपके महान अनुग्रह के लिए प्रभु, जो आपने हम सबके जीवन में की, कि आज हम आपके दास पास्टर जॉन सोरेन के जीवन पर प्रभु हम विचार विमर्श कर पा रहे हैं और उनके जीवन के आदर्शों से प्रभु हम प्रेरणा ले रहे हैं। हम धन्यवाद देते हैं प्रभु कि आपने अपने दास को ऐसा जीवन दिया प्रभु, और वे आपके लिए विश्वास योग्य जीवन जी पाए। हम धन्यवाद देते हैं प्रभु उनके जीवन के आदर्शों के लिए और उन नमूनों के लिए जो उन्होंने हमें दी है प्रभु जी, और वो हमारे लिए और झारखंड की कलीसिया के लिए और हम आदिवासियों के लिए एक प्रेरणा का स्रोत बन गए हैं। प्रभु, हम प्रार्थना करते हैं उनके परिवार के लिए। प्रभु, ऐसे समय में जब उनके परिवार में उनकी पत्नी, प्रभु जी, बहन उर्मिला और उनकी दो बेटी कैथरीन और रूथ, प्रभु जी, हैं, हम प्रार्थना करते हैं उनके लिए कि ऐसे समय में प्रभु, ऐसे दुख की घड़ी में आप उनकी पत्नी और उनके दोनों बेटियों के साथ प्रभु आपका विशेष अनुग्रह हो प्रभु जी। और हम प्रार्थना करते हैं जब दोनों बच्चे बैंगलोर में पढ़ाई कर रहे हैं प्रभु, तो उनकी पढ़ाई को पूरी होने के लिए आप विशेष सहायता प्रदान करें। उनकी सारी आवश्यकताओं को प्रभु आप पूर्ण करें और प्रभु जी, बहन उर्मिला की पढ़ाई एमडीव को पूरी होने के लिए आप सहायता करें। ऐसे दुखद समय में प्रभु आप उन्हें अपना बल, अपनी सामर्थ, अपनी आत्मा प्रदान करें परमेश्वर पिता, ताकि प्रभु जो आपके दास का उद्देश्य था प्रभु कि उनकी पत्नी उर्मिला प्रभु जी थियोलॉजिकली ट्रेन हो और प्रभु जी वह बिब्लिकल स्टडीज के बाद प्रभु आपकी सेवा बेहतर तरीके से कर सके। हम प्रार्थना करते हैं प्रभु, बहन उर्मिला अपनी ट्रेनिंग को कंप्लीट करके प्रभु आपके दास के दर्शन को पूरा करने के लिए वापस प्रभु संथाल परगना आ सके और जो आपके दास के दर्शन और बोझ हैं प्रभु, उन्हें पूरा कर सके। और हम प्रार्थना करते हैं पिता परमेश्वर, दोनों बेटियों के लिए, उनके दोनों बेटियों की भी हर एक आवश्यकताओं को आप पूरा कीजिए प्रभु जी, कि जब उनके पापा नहीं हैं, परंतु प्रभु आप प्रभु जी उनके पिता होकर के उन बच्चों को संभालें। और हम सब प्रभु पास्टर जॉन सोरेन के स्थान पर प्रभु हम उन बच्चों को प्यार दे सकें, उस परिवार की देखभाल कर सकें प्रभु, उनकी आर्थिक आवश्यकताओं के लिए हाथ बटा सकें प्रभु। ऐसा करने के लिए हम सबकी सहायता कीजिए। ऐसे वक्त पर प्रभु जी हम पास्टर जॉन सोरेन के परिवार के लोगों को हम आपके हाथ में समर्पित करते हैं। जितने उनके परिवार के लोग हैं प्रभु, नेपाल में हैं और प्रभु जी पटना में हैं, हम हर एक को आपके हाथ में सौंपते हैं प्रभु। हम सौंपते हैं आपके दास प्रभु जी, जो पास्टर जॉन सोरेन के छोटे भाई हैं प्रभु, रेवरेंड जोसेफ सोरेन को आपके हाथ में सौंपते हैं। हम जुवेल को आपके हाथ में सौंपते हैं प्रभु, हम जोना को आपके हाथ में सौंपते हैं प्रभु जी। और प्रभु जी हम पास्टर डेविड सोरेन को आपके हाथ में सौंपते हैं प्रभु। हर एक भाइयों के जीवन पर आपका अनुग्रह और दया हो, और जिस उद्देश्य से प्रभु आपने प्रभु जी इन्हें एक परिवार में रखा है प्रभु, इस परिवार के द्वारा भी आपकी सेवा निरंतर होती रहे। साथ ही प्रभु उनकी बहन, पास्टर जॉन सोरेन की बहन एलिजाबेथ को हम आपके हाथ में सौंपते हैं प्रभु, उनके पति, उनके परिवार को आपके हाथ में सौंपते हैं। और प्रभु जी उनकी दीदी, बहनोई और जितने भी रिश्तेदार हैं प्रभु, जो ऐसा आकस्मिक मृत्यु के कारण जो उनके परिवार में जो एक बहुत गहरा सदमा और दुख पहुंचा है प्रभु, हम प्रार्थना करते हैं उनके परिवार को आप स्वयं शांति और धीरज प्रदान करें। वैसे ही प्रभु बहन उर्मिला के बहन, भाई और उनके परिवार के लोगों को भी प्रभु आप शांति दें। उनके साथ ही प्रभु उनके जितने भी कलीसिया के लोग हैं, विश्वासीगण हैं और अगुवे लोग हैं, महिलाएं हैं, जवान हैं, बच्चे हैं और जितने उनके सहकर्मी हैं प्रभु, चर्च के लोग हैं, उनके मित्र हैं, ऐसे लोगों पर भी आपका अनुग्रह और दया हो कि प्रभु ऐसे समय में हम बलवंत होकर के प्रभु जी लगातार इस परिवार के लिए और उनकी सेवकाई के लिए और आपके दास के दर्शन की पूर्ति होने के लिए हम प्रार्थना कर सकें प्रभु। और इस कार्य में हम अपनी अपनी भूमिका और अपनी अपनी योगदान को निभा सकें, ऐसा होने के लिए सहायता कीजिए। धन्यवाद प्रभु जी हमारी प्रार्थना के लिए। ये प्रार्थना हम उद्धारकर्ता प्रभु यीशु मसीह के नाम से ये प्रार्थना मांगते हैं पिता, हमारी प्रार्थना को आप सुनिए और दया से ग्रहण कर लीजिए। आमीन। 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 धन्यवाद पास्टर जी। आमीन। आपके उत्साहजनक प्रार्थना के लिए। निश्चय परमेश्वर हमारे प्रार्थनाओं को सुनने वाला परमेश्वर है। ईश्वर ᱫᱚ ᱟᱵᱚᱣᱟᱜ ᱠᱚᱭ ᱡᱚᱝ ᱟᱸᱡᱚᱢᱤᱡ ᱤᱥᱚᱨ ᱠᱟᱱᱟᱭ᱾ ᱟᱨ ᱚᱠᱟ ᱠᱚᱵᱚᱱ ᱠᱚᱭ ᱠᱟᱫᱟ, ᱤᱥᱚᱨ ᱠᱟᱛᱷᱟ ᱢᱮᱱᱮᱫ ᱠᱟᱱᱟ, ᱯᱟᱹᱛᱭᱟᱹᱜ ᱯᱮ ᱡᱮ ᱯᱮ ᱧᱟᱢ ᱠᱮᱫᱟ, कि विश्वास करें कि आपको वह मिल चुका है। और हम विश्वास करते हैं, ᱟᱵᱚ ᱵᱚᱱ ᱯᱟᱹᱛᱭᱟᱹᱜ ᱠᱟᱱᱟ ᱤᱥᱚᱨ ᱫᱚ ᱟᱵᱚᱨᱮᱱ ᱫᱩᱞᱟᱹᱲᱤᱭᱟᱹ ᱠᱚᱣᱟᱜ ᱡᱤᱭᱚᱱ ᱨᱮ, ᱢᱟᱱᱰᱮᱨ ᱨᱮ ᱟᱨ ᱞᱤᱰᱟᱨᱥᱤᱯ ᱡᱟᱭᱜᱟ ᱨᱮ, ᱟᱨ ᱥᱚᱸᱜᱮ ᱥᱚᱸᱜᱮ ᱛᱮ ᱟᱵᱚ ᱥᱟᱱᱛᱟᱞ ᱥᱚᱢᱟᱡᱽ ᱛᱟᱞᱟᱨᱮ, ᱪᱟᱦᱮ ᱤᱱᱰᱤᱭᱟ ᱨᱮ, ᱵᱟᱝᱞᱟᱫᱮᱥ ᱨᱮ, ᱪᱟᱦᱮ ᱱᱮᱯᱟᱞ ᱨᱮ, ᱢᱮᱱᱠᱷᱟᱱ ᱫᱷᱟᱹᱨᱛᱤ ᱨᱮᱭᱟᱜ ᱢᱤᱢᱤᱫ ᱠᱚᱱᱟ ᱨᱮ ᱦᱮᱱᱟᱜ ᱢᱤᱢᱤᱫ ᱥᱟᱱᱛᱟᱞ ᱵᱚᱭᱦᱟ ᱢᱤᱥᱨᱟ ᱠᱚᱣᱟᱜ ᱡᱤᱭᱚᱱ ᱨᱮ ᱤᱥᱚᱨ ᱫᱚ ᱟᱭᱟᱜ ᱦᱟᱦᱟᱲᱟ ᱠᱟᱹᱢᱤᱭᱮ ᱥᱚᱫᱚᱨᱟ᱾ ᱟᱨ ᱤᱧ ᱯᱟᱹᱛᱭᱟᱹᱜ ᱠᱟᱱᱟ, ᱦᱤᱡᱩᱜ ᱠᱟᱱ ᱫᱤᱱ ᱨᱮ ᱟᱵᱚ ᱫᱚ ᱤᱥᱚᱨ ᱨᱮᱱ ᱦᱚᱲ ᱠᱚ ᱢᱮᱱ ᱠᱟᱛᱮ ᱵᱚᱱ ᱵᱤᱠᱟᱹᱜᱼᱟ, ᱫᱷᱟᱹᱨᱛᱤ ᱨᱮᱱ ᱠᱚ ᱞᱟᱹᱜᱤᱫ ᱠᱚᱨᱟᱱ ᱠᱚᱵᱚᱱ ᱦᱩᱭᱩᱜᱼᱟ᱾ ᱟᱨ ᱱᱚᱣᱟ ᱜᱮ ᱤᱧᱟᱹᱜ ᱠᱩᱠᱢᱩ ᱫᱚ ᱠᱟᱱᱟ, ᱤᱧᱟᱹᱜ ᱠᱚᱭᱡᱚᱝ ᱫᱚ ᱠᱟᱱᱟ, ᱟᱵᱚᱣᱟᱜ ᱠᱚᱭᱡᱚᱝ ᱫᱚ ᱠᱟᱱᱟ᱾ ᱟᱨ ᱠᱷᱟᱹᱴᱤ ᱜᱮ ᱤᱥᱚᱨ ᱫᱚ ᱟᱵᱚᱣᱟᱜ ᱡᱤᱭᱚᱱ ᱚᱠᱛᱮ ᱨᱮ, ᱟᱵᱚᱣᱟᱜ ᱢᱮᱫ ᱟᱹᱣᱨᱤ ᱡᱟᱹᱯᱤᱫᱚᱜ ᱞᱟᱦᱟᱨᱮ ᱚᱱᱟ ᱠᱚ ᱦᱟᱦᱟᱲᱟ ᱠᱟᱹᱢᱤ ᱠᱚᱫᱚᱭ ᱧᱮᱞ ᱦᱚᱪᱚ ᱵᱚᱱᱟ᱾ ᱟᱨ ᱟᱹᱰᱤ ᱩᱥᱟᱹᱨᱟ ᱜᱮ ᱩᱱᱤᱭᱟᱜ ᱠᱟᱹᱢᱤ ᱫᱚ ᱟᱵᱚ ᱛᱟᱞᱟᱨᱮ ᱥᱚᱫᱚᱨᱚᱜᱼᱟ᱾ ᱛᱚ ᱤᱥᱚᱨᱟᱜ ᱥᱟᱨᱦᱟᱣ ᱟᱨ ᱜᱩᱱᱢᱟᱱ ᱵᱟᱲᱮ ᱦᱩᱭᱩᱜ ᱛᱟᱭ ᱢᱟ᱾ ᱟᱨ ᱟᱥᱚᱠᱟᱭᱛᱮᱧ ᱥᱟᱨᱦᱟᱣ, ᱱᱚᱣᱟ ᱚᱠᱛᱮ ᱨᱮ ᱤᱧᱟᱹᱜ ᱥᱚᱢᱚᱭ ᱤᱧ ᱦᱟᱛᱟᱣᱮᱫ ᱠᱟᱱᱟ᱾ ᱠᱟᱹᱴᱤᱡ ᱜᱮ ᱟᱹᱰᱤ ᱥᱚᱢᱚᱭ ᱦᱩᱭᱱᱟ, बहुत ज़्यादा समय हुआ। यद्यपि हम लोग 7 से 8 बजे हमारा प्रेयर टाइम रहता है, ᱟᱵᱚᱣᱟᱜ ᱠᱚᱭᱡᱚᱝ ᱚᱠᱛᱮ ᱛᱟᱦᱮᱱ ᱠᱟᱱ ᱛᱟᱵᱚᱱᱟ 7 ᱠᱷᱚᱱ 8 ᱵᱟᱡᱮ ᱦᱟᱹᱵᱤᱡ᱾ ᱢᱮᱱᱠᱷᱟᱱ ᱛᱮᱦᱮᱧ ᱫᱚ ᱟᱭᱢᱟ ᱥᱚᱢᱚᱭ ᱦᱩᱭᱱᱟ ᱟᱨ ᱟᱹᱰᱤ ᱫᱷᱤᱨᱟᱹᱡᱽ ᱥᱟᱞᱟᱜ ᱵᱚᱱ ᱫᱩᱲᱩᱵ ᱮᱱᱟ᱾ ᱤᱥᱚᱨᱟᱜ ᱫᱟᱭᱟ ᱫᱟᱱ ᱠᱟᱱᱟ ᱟᱵᱚᱣᱟᱜ ᱡᱤᱭᱚᱱ ᱨᱮ᱾ ᱚᱱᱟᱛᱮᱧ ᱥᱟᱨᱦᱟᱣ ᱯᱮ ᱠᱟᱱᱟ ᱢᱤᱫ ᱠᱚ᱾ ᱟᱨ ᱥᱟᱨᱦᱟᱣ ᱯᱮ ᱠᱟᱱᱟ, ᱟᱥᱚᱠᱟᱭᱛᱮ ᱱᱚᱝᱠᱟᱱᱟᱜ ᱚᱠᱛᱮ ᱟᱵᱚ ᱵᱚᱱ ᱩᱰᱩᱠ ᱫᱟᱲᱮᱭᱟᱫᱟ ᱡᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮ ᱞᱟᱹᱜᱤᱫ ᱵᱚᱱ ᱠᱚᱭ ᱡᱚᱝ ᱫᱟᱲᱮᱭᱟᱜ ᱠᱟᱱᱟ᱾ ᱟᱨ ᱥᱚᱸᱜᱮᱛᱮ ᱥᱯᱮᱥᱟᱞ ᱫᱤᱱ, ᱵᱤᱥᱮᱥ ᱫᱤᱱ ᱞᱮᱠᱟᱛᱮ ᱯᱟᱥᱴᱚᱨ ᱡᱚᱱ ᱥᱚᱨᱮᱱ ᱵᱚᱱ ᱫᱤᱥᱟᱹᱭᱮᱫᱮ ᱠᱟᱱᱟ᱾ ᱟᱥᱚᱠᱟᱭᱛᱮ ᱤᱥᱚᱨᱤᱧ ᱥᱟᱨᱦᱟᱣ ᱫᱮ ᱠᱟᱱᱟ᱾ ᱟᱨ ᱥᱟᱶᱛᱮ ᱦᱳᱯ ᱯᱷᱚᱨ ᱥᱟᱱᱛᱟᱞ ᱨᱮ ᱢᱤᱢᱤᱫ ᱠᱟᱹᱢᱤᱭᱟᱹ ᱠᱚ, ᱢᱤᱢᱤᱫ ᱟᱹᱭᱩᱨ ᱠᱚ, ᱢᱤᱢᱤᱫ ᱡᱚᱱᱟᱲᱚᱜ ᱠᱟᱱ ᱢᱤᱢᱤᱫ ᱠᱚᱧ ᱥᱟᱨᱦᱟᱣ ᱯᱮ ᱠᱟᱱᱟ᱾ ᱮᱱᱛᱮᱫ ᱟᱥᱮᱢᱵᱞᱤ ᱚᱯᱷ ᱜᱚᱰ ᱪᱟᱨᱪ ᱨᱮᱱ ᱢᱤᱫᱴᱮᱡ ᱥᱮᱣᱚᱠ ᱞᱮᱠᱟᱛᱮ, ᱥᱟᱱᱛᱟᱞ ᱯᱟᱨᱜᱟᱱᱟ ᱨᱮ ᱛᱟᱦᱮᱸ ᱠᱟᱱ ᱞᱮᱠᱟᱛᱮ ᱟᱴᱠᱟᱨ ᱠᱮᱫᱟ, ᱟᱴᱠᱟᱨᱮᱫ ᱠᱟᱹᱱᱟᱹᱧ ᱡᱮ ᱮᱠᱮᱱ ᱯᱟᱥᱴᱚᱨ ᱡᱚᱱ ᱥᱚᱨᱮᱱᱟᱜ ᱴᱨᱤᱵᱤᱭᱩᱴ ᱚᱠᱛᱮ ᱥᱮ ᱩᱱᱤᱭᱟᱜ ᱫᱤᱱᱤᱥᱟᱹ ᱨᱮᱭᱟᱜ ᱫᱤᱱ ᱫᱚ ᱵᱟᱝ ᱛᱟᱦᱮᱸ ᱠᱟᱱᱟ, ᱢᱮᱱᱠᱷᱟᱱ ᱟᱞᱮ ᱯᱮ ᱠᱚᱭᱡᱚᱝ ᱨᱮᱯᱮ ᱦᱟᱨᱟ ᱠᱮᱫ ᱞᱮᱭᱟ, ᱨᱟᱠᱟᱵ ᱠᱮᱫ ᱞᱮᱭᱟ ᱯᱮ, ᱟᱞᱮ ᱥᱟᱶᱛᱮ ᱟᱯᱮ ᱯᱮ ᱛᱟᱦᱮᱸᱭᱮᱱᱟ ᱟᱞᱮᱭᱟᱜ ᱥᱩᱠ ᱫᱩᱠ ᱨᱮ, ᱟᱞᱮᱭᱟᱜ ᱢᱩᱥᱠᱤᱞᱟᱜ ᱟᱯᱮ ᱯᱮ ᱵᱟᱰᱟᱭᱮᱫ ᱠᱟᱱᱟ᱾ ᱟᱨ ᱱᱚᱣᱟ ᱫᱚ ᱤᱧ ᱞᱟᱹᱜᱤᱫ, ᱟᱞᱮ ᱥᱟᱱᱛᱟᱞ ᱯᱟᱨᱜᱟᱱᱟ ᱟᱥᱮᱢᱵᱞᱤ ᱚᱯᱷ ᱜᱚᱰ ᱪᱟᱨᱪ ᱨᱮᱱ ᱞᱟᱹᱜᱤᱫ ᱫᱚ ᱟᱹᱰᱤ ᱩᱥᱠᱩᱨ ᱟᱨ ᱟᱹᱰᱤ ᱵᱷᱚᱨᱟᱱᱟᱜ ᱠᱟᱱᱟ ᱱᱚᱣᱟ ᱵᱟᱰᱟᱭ ᱫᱚ ᱡᱮ ᱥᱟᱱᱛᱟᱞ ᱥᱚᱢᱟᱡᱽ ᱨᱮᱱ ᱟᱹᱭᱩᱨ ᱠᱚ, ᱠᱚᱭᱡᱚᱝ ᱦᱚᱲ ᱠᱚ, ᱦᱳᱯ ᱯᱷᱚᱨ ᱥᱟᱱᱛᱟᱞ ᱨᱮᱱ ᱟᱥᱚᱠᱟᱭᱛᱮ ᱟᱯᱮ ᱟᱞᱮ ᱥᱟᱶᱛᱮ ᱯᱮ ᱡᱚᱲᱟᱣ ᱠᱟᱱᱟ᱾ ᱟᱨ ᱱᱚᱣᱟ ᱢᱤᱫ ᱫᱚᱨᱥᱚᱱ ᱨᱮ ᱟᱵᱚ ᱵᱚᱱ ᱡᱚᱲᱟᱣ ᱠᱟᱱᱟ, ᱱᱚᱣᱟ ᱫᱚ ᱤᱥᱚᱨᱟᱜ ᱫᱟᱭᱟ ᱫᱟᱱ ᱠᱟᱱᱟ᱾ ᱚᱱᱟᱛᱮ ᱟᱯᱮᱧ ᱥᱟᱨᱦᱟᱣ ᱟᱨᱤᱧ ᱜᱩᱱᱢᱟᱱ ᱡᱚᱦᱟᱨ ᱯᱮ ᱠᱟᱱᱟ᱾ ᱡᱟᱣᱜᱮ ᱱᱚᱝᱠᱟ ᱜᱮ ᱠᱚᱭᱡᱚᱝ ᱨᱮ ᱟᱞᱮ ᱫᱤᱥᱟᱹ ᱞᱮᱯᱮ᱾ ᱟᱨ ᱠᱟᱹᱴᱤᱡ ᱜᱮ ᱡᱚᱛᱚ ᱦᱚᱲ ᱢᱤᱞᱟᱹᱣ ᱠᱟᱛᱮ ᱤᱥᱚᱨᱟᱜ ᱠᱟᱹᱢᱤ ᱟᱨ ᱤᱥᱚᱨᱟᱜ ᱚᱠᱟᱴᱟᱜ ᱫᱚᱨᱥᱚᱱ ᱠᱟᱱ, ᱯᱟᱥᱴᱚᱨ ᱡᱚᱱ ᱚᱠᱟᱴᱟᱜ ᱮ ᱵᱟᱹᱜᱤ ᱟᱠᱟᱣᱟᱜ, ᱚᱱᱟ ᱵᱚᱱ ᱯᱩᱨᱟᱹᱣ ᱫᱟᱲᱮᱭᱟᱜᱼᱟ᱾ ᱥᱚᱸᱜᱮ ᱛᱮᱧ ᱥᱟᱨᱦᱟᱣ ᱟᱫᱮ ᱠᱟᱱᱟ ᱯᱟᱥᱴᱚᱨ ᱥᱩᱥᱤᱞ ᱢᱟᱨᱟᱱᱰᱤ, ᱚᱠᱚᱭ ᱫᱚ ᱟᱹᱭᱩᱨ ᱨᱮ ᱛᱮᱦᱮᱧ ᱱᱚᱣᱟ ᱡᱟᱨᱣᱟ ᱦᱩᱭ ᱫᱟᱲᱮ ᱟᱠᱟᱣᱟᱜ, ᱥᱚᱢᱵᱷᱚᱵ ᱦᱩᱭ ᱟᱠᱟᱱ᱾ ᱟᱨ ᱠᱟᱹᱴᱤᱡ ᱜᱮ ᱚᱠᱟᱴᱟᱜ ᱠᱩᱠᱢᱩ ᱟᱡ ᱮ ᱞᱟᱹᱭ ᱠᱮᱫ, ᱟᱨ ᱯᱟᱥᱴᱚᱨ ᱡᱮᱢᱥ ᱮ ᱞᱟᱹᱭ ᱠᱮᱫ, ᱡᱮ ᱯᱟᱥᱴᱚᱨ ᱡᱚᱱ ᱛᱟᱭᱚᱢ ᱵᱷᱤᱲ ᱟᱵᱚ ᱦᱚᱲ ᱦᱚᱯᱚᱱ ᱠᱚ ᱟᱹᱭᱩᱨ ᱠᱚ ᱞᱟᱹᱜᱤᱫ ᱤᱧ ᱦᱚᱸ ᱮᱴᱟᱜ ᱠᱚᱫᱚ ᱵᱟᱹᱧ ᱧᱮᱞ ᱧᱟᱢᱮᱫ ᱠᱚᱣᱟ, ᱯᱟᱥᱴᱚᱨ ᱥᱩᱥᱤᱞ ᱢᱟᱨᱟᱱᱰᱤ ᱪᱷᱟᱰᱟ᱾ ᱟᱫᱚ ᱥᱟᱨᱦᱟᱣ ᱫᱤ ᱠᱟᱱᱟ ᱱᱚᱝᱠᱟᱱᱟᱜ ᱤᱱᱤᱥᱤᱭᱮᱴᱤᱵᱷ ᱦᱟᱛᱟᱣ ᱞᱟᱹᱜᱤᱫ᱾ ᱟᱨ ᱟᱥᱚᱜ ᱠᱟᱱᱟ ᱦᱤᱡᱩᱜ ᱠᱟᱱ ᱫᱤᱱ ᱨᱮ ᱠᱟᱹᱴᱤᱡ ᱜᱮ ᱚᱠᱟᱴᱟᱜ ᱤᱥᱚᱨ ᱟᱡ ᱨᱮᱱ ᱜᱩᱛᱤ ᱦᱚᱛᱮ ᱛᱮ ᱢᱟᱭ ᱥᱚᱫᱚᱨ ᱠᱟᱜ ᱡᱮ ᱯᱟᱥᱴᱚᱨ ᱡᱚᱱ ᱥᱚᱨᱮᱱᱟᱜ ᱠᱟᱹᱢᱤ ᱫᱚ ᱟᱢᱟᱜ ᱟᱹᱭᱩᱨ ᱨᱮ ᱞᱟᱦᱟᱜᱼᱟ᱾ ᱟᱞᱮ ᱞᱮ ᱯᱟᱹᱛᱭᱟᱹᱜ ᱠᱟᱱᱟ ᱡᱮ ᱚᱱᱟ ᱫᱚ ᱟᱢ ᱫᱚ ᱢᱩᱪᱟᱹᱫ ᱦᱟᱹᱵᱤᱡ ᱮᱢ ᱟᱹᱭᱩᱨ ᱤᱫᱤ ᱵᱚᱱᱟ᱾ ᱟᱨ ᱠᱟᱹᱴᱤᱡ ᱚᱱᱟ ᱫᱚᱨᱥᱚᱱ ᱨᱮ ᱴᱮᱦᱟᱰ ᱟᱠᱟᱭ ᱮᱢ ᱫᱚᱦᱚ ᱵᱚᱱᱟ ᱟᱨ ᱟᱨᱦᱚᱸ ᱮᱴᱟᱜ ᱠᱚ ᱱᱚᱣᱟ ᱨᱮᱠᱚ ᱡᱚᱲᱟᱣ ᱦᱚᱪᱚ ᱵᱚᱱᱟ᱾ ᱟᱨ ᱚᱱᱟᱛᱮ ᱟᱹᱰᱤ ᱟᱹᱰᱤ ᱥᱟᱨᱦᱟᱣ ᱟᱨ ᱜᱩᱱᱢᱟᱱ ᱡᱚᱦᱟᱨ ᱤᱧ ᱮᱢᱟᱢ ᱠᱟᱱᱟ, ᱡᱮ ᱱᱚᱝᱠᱟᱱᱟᱜ ᱟᱹᱛ ᱟᱨ ᱚᱠᱛᱮᱢ ᱥᱟᱯᱲᱟᱣ ᱫᱟᱲᱮ ᱟᱠᱟᱣᱟᱫ ᱵᱚᱱᱟ ᱟᱨ ᱩᱱᱟᱹᱜ ᱩᱱᱟᱹᱜ ᱦᱚᱲ ᱠᱚ ᱡᱚᱲᱟᱣ ᱫᱟᱲᱮ ᱠᱟᱣᱫᱟ ᱢᱮᱱᱛᱮ᱾ ᱟᱨ ᱥᱚᱸᱜᱮ ᱛᱮ ᱥᱟᱨᱦᱟᱣ ᱫᱮ ᱠᱟᱱᱟ ᱯᱟᱥᱴᱚᱨ ᱵᱟᱱᱮᱥᱣᱚᱨ ᱴᱩᱰᱩ, ᱚᱠᱚᱭ ᱫᱚ ᱳᱯᱮᱱᱤᱝ ᱯᱨᱮᱭᱟᱨ ᱨᱮ ᱥᱚᱸᱜᱮ ᱛᱮ ᱟᱭᱟᱜ ᱵᱚᱦᱩᱢᱩᱞᱭᱚ ᱫᱟᱢᱟᱱ ᱠᱟᱛᱷᱟ ᱠᱚᱛᱮ ᱩᱥᱩᱞ ᱠᱮᱫ ᱵᱚᱱ, ᱚᱠᱟᱴᱟᱜ ᱫᱚ ᱟᱭᱟᱜ ᱚᱱᱩᱵᱷᱚᱵ ᱯᱟᱥᱴᱚᱨ ᱡᱚᱱ ᱥᱟᱶᱛᱮ ᱛᱟᱦᱮᱸ ᱠᱟᱱ, ᱚᱱᱟ ᱦᱚᱛᱮ ᱛᱮ ᱚᱠᱟᱴᱟᱜ ᱠᱟᱛᱷᱟ ᱠᱚᱛᱮ ᱟᱹᱭᱩᱨ ᱠᱮᱫ ᱵᱚᱱ, ᱞᱟᱹᱭᱟᱫ ᱵᱚᱱᱮ, ᱟᱹᱰᱤ ᱥᱟᱨᱦᱟᱣ ᱫᱮ ᱠᱟᱱᱟ ᱯᱟᱥᱴᱚᱨ ᱵᱟᱱᱮᱥᱣᱚᱨ ᱴᱩᱰᱩ᱾ ᱟᱹᱰᱤ ᱥᱟᱨᱦᱟᱣ ᱮᱢᱮ ᱠᱟᱱᱟ ᱡᱮ ᱟᱢᱟᱜ ᱟᱹᱛᱮ ᱚᱠᱛᱮᱢ ᱩᱰᱩᱠ ᱠᱮᱫᱟ ᱟᱨ ᱱᱚᱣᱟ ᱦᱳᱯ ᱯᱷᱚᱨ ᱥᱟᱱᱛᱟᱞ ᱨᱮᱭᱟᱜ ᱱᱚᱣᱟ ᱢᱤᱴᱤᱝ ᱨᱮ ᱟᱢᱮᱢ ᱥᱮᱞᱮᱫ ᱮᱱᱟ ᱟᱨᱮᱢ ᱟᱹᱭᱩᱨ ᱠᱮᱫ ᱞᱮᱭᱟ᱾ ᱥᱚᱸᱜᱮ ᱛᱮ ᱵᱚᱭᱦᱟ ᱨᱳᱦᱤᱛ ᱠᱩᱢᱟᱨ ᱵᱮᱥᱨᱟ, ᱟᱢ ᱥᱟᱨᱦᱟᱣ ᱮᱢᱮ ᱠᱟᱱᱟ ᱵᱷᱤᱰᱤᱭᱳ ᱠᱞᱤᱯ ᱵᱮᱱᱟᱣ ᱞᱟᱹᱜᱤᱫ᱾ ᱟᱢ ᱥᱟᱶᱛᱮ ᱦᱩᱭ ᱫᱟᱲᱮᱭᱟᱜᱼᱟ ᱟᱨᱦᱚᱸ ᱮᱴᱟᱜ ᱵᱚᱭᱦᱟ ᱠᱚ ᱦᱮᱱᱟᱜ ᱠᱚᱣᱟ, ᱮᱢᱤ ᱦᱮᱱᱟᱭᱟ ᱟᱨ ᱟᱭᱢᱟ ᱦᱮᱱᱟᱜ ᱠᱚᱣᱟ, ᱟᱯᱮ ᱡᱚᱛᱚ ᱠᱚᱧ ᱥᱟᱨᱦᱟᱣ ᱯᱮ ᱠᱟᱱᱟ᱾ ᱛᱤᱱᱟᱹᱜ ᱵᱮᱠᱜᱨᱟᱣᱩᱱᱰ ᱨᱮ ᱛᱟᱦᱮᱸ ᱠᱟᱛᱮ ᱱᱚᱣᱟ ᱡᱩᱢ ᱢᱤᱴᱤᱝ ᱥᱚᱢᱵᱷᱚᱵ ᱦᱩᱭ ᱞᱟᱹᱜᱤᱫ ᱯᱮ ᱠᱩᱨᱩᱢᱩᱴᱩ ᱠᱮᱫᱟ, ᱵᱮᱡᱟᱵᱮᱡ ᱟᱨ ᱛᱤᱱᱟᱹᱜ ᱛᱤᱱᱟᱹᱜ ᱟᱨᱦᱚᱸ ᱥᱚᱸᱜᱮ ᱛᱮ ᱦᱮᱱᱟᱜ ᱯᱮᱭᱟ᱾ ᱤᱧ ᱥᱟᱨᱦᱟᱣ ᱯᱮ ᱠᱟᱱᱟ ᱡᱮ ᱱᱚᱝᱠᱟᱱᱟᱜ ᱯᱨᱳᱜᱨᱟᱢ ᱢᱚᱸᱡᱽ ᱛᱮ ᱦᱩᱭ ᱫᱟᱲᱮ ᱠᱟᱣᱫᱟ ᱢᱮᱱᱛᱮ᱾ ᱥᱚᱸᱜᱮ ᱛᱮ ᱛᱤᱱᱟᱹᱜ ᱟᱯᱮᱭᱟᱜ ᱚᱱᱩᱵᱷᱚᱵ ᱩᱥᱠᱩᱨ ᱠᱟᱛᱷᱟ ᱞᱟᱹᱭ ᱠᱟᱛᱮ ᱢᱤᱫᱴᱟᱜ ᱜᱮ ᱟᱵᱚ ᱵᱚᱱ ᱥᱮᱯᱮᱧ ᱨᱟᱠᱟᱵ ᱮᱱᱟ᱾ ᱤᱥᱚᱨᱟᱜ ᱠᱟᱛᱷᱟ ᱨᱮ, ᱤᱥᱚᱨᱟᱜ ᱠᱩᱠᱢᱩ ᱨᱮ, ᱫᱚᱨᱥᱚᱱ ᱨᱮ ᱟᱨ ᱵᱚᱱ ᱠᱮᱴᱮᱡ ᱵᱚᱱ ᱨᱮᱦᱮᱫ ᱫᱟᱲᱮᱭᱟᱜ ᱠᱟᱱᱟ᱾ ᱟᱢᱤᱧ ᱥᱟᱨᱦᱟᱣ ᱯᱮᱭᱟ, ᱡᱚᱛᱚ ᱠᱚᱧ ᱥᱟᱨᱦᱟᱣ ᱯᱮᱭᱟ, ᱟᱥᱚᱠᱟᱭᱛᱮ ᱯᱟᱥᱴᱚᱨ ᱜᱚᱜᱚ ᱩᱨᱢᱤᱞᱟ ᱦᱮᱢᱵᱨᱚᱢ, ᱵᱤᱥᱚᱯ ᱡᱳᱥᱮᱯᱷ ᱥᱚᱨᱮᱱ, ᱰᱚᱠᱴᱚᱨ ᱥᱮᱢᱞᱟᱞ ᱦᱮᱢᱵᱨᱚᱢ, ᱟᱯᱮ ᱟᱹᱰᱤ ᱫᱟᱢᱟᱱ ᱠᱟᱛᱷᱟ ᱟᱞᱮ ᱯᱮ ᱞᱟᱫᱮᱭᱟᱜ ᱞᱮᱭᱟ ᱟᱨ ᱫᱤᱥᱟᱹ ᱦᱚᱪᱚᱭᱮᱫ ᱞᱮᱭᱟ ᱯᱮ ᱡᱮ ᱟᱞᱮ ᱫᱚ ᱯᱟᱥᱴᱚᱨ ᱡᱚᱱᱟᱜ ᱠᱩᱠᱢᱩ ᱞᱟᱦᱟᱭ ᱞᱟᱹᱜᱤᱫ ᱟᱹᱰᱤ ᱢᱟᱨᱟᱝ ᱫᱟᱭᱤᱠ ᱦᱮᱱᱟᱜ ᱛᱟᱞᱮᱭᱟ ᱢᱮᱱᱛᱮ᱾ ᱮᱱᱛᱮ ᱥᱟᱱᱛᱟᱞ ᱯᱟᱨᱜᱟᱱᱟ ᱡᱷᱟᱲᱠᱷᱚᱸᱰ ᱨᱮ ᱥᱮ ᱟᱵᱚ ᱥᱟᱱᱛᱟᱞ ᱡᱟᱹᱛ ᱠᱚ ᱛᱟᱞᱟᱨᱮ ᱟᱹᱰᱤ ᱟᱹᱰᱤ ᱠᱟᱹᱢᱤ ᱵᱟᱹᱠᱤ ᱦᱮᱱᱟᱜᱼᱟ, ᱥᱟᱨᱮᱡ ᱠᱟᱱᱟ ᱵᱟᱝᱞᱟᱫᱮᱥ ᱫᱤᱥᱚᱢ ᱨᱮ, ᱱᱮᱯᱟᱞ ᱨᱮ᱾ ᱟᱨ ᱚᱱᱟ ᱫᱚ ᱡᱚᱛᱚ ᱠᱚ ᱢᱤᱞᱟᱹᱣ ᱠᱟᱛᱮ ᱚᱱᱟ ᱫᱚᱵᱚᱱ ᱯᱩᱨᱟᱹᱣᱟ ᱢᱮᱱᱛᱮ᱾ ᱟᱯᱮ ᱠᱚ ᱟᱹᱰᱤ ᱟᱹᱰᱤ ᱥᱟᱨᱦᱟᱣ᱾ ᱥᱚᱸᱜᱮᱛᱮ ᱯᱟᱥᱴᱚᱨ ᱵᱤᱥᱚᱯ ᱯᱟᱛᱨᱟᱥ ᱴᱩᱰᱩ ᱟᱨ ᱯᱟᱥᱴᱚᱨ ᱟᱥᱤᱥ ᱴᱚᱯᱯᱚ, आपको धन्यवाद देते हैं कि आपने बहुमूल्य समय निकाला। यद्यपि ये संथाल और संथाल के लिए था, संथाल जातियों के लिए है, लेकिन आपने अपना बहुमूल्य कीमती समय दिया और मैं विश्वास करता हूँ कि आप भी संथाल लोगों के लिए और आदिवासियों के लिए, झारखंड के लोगों के लिए आप बोझ रखते हैं और निरंतर आपका प्रार्थना रहा है। हमने आपके जीवन को भी देखा है और हम आपके प्रति धन्यवादित हैं कि आपने समय निकाला और बहुमूल्य शब्दों के द्वारा, प्रार्थना के द्वारा आपने इस मीटिंग को आपने आशीषित किया है। हम धन्यवाद देते हैं आपको। ᱵᱤᱥᱚᱯ ᱯᱟᱛᱨᱟᱥ, ᱟᱢ ᱥᱟᱨᱦᱟᱣ ᱢᱮ ᱠᱟᱹᱱᱟᱹᱧ᱾ ᱟᱢᱟᱜ ᱫᱟᱢᱟᱱ ᱠᱟᱛᱷᱟ ᱟᱢ ᱫᱚ ᱟᱞᱮ ᱛᱟᱞᱟᱨᱮᱢ ᱥᱚᱫᱚᱨ ᱠᱮᱫᱟ ᱟᱨᱮᱢ ᱩᱥᱜᱩᱨ ᱠᱮᱫ ᱞᱮᱭᱟ᱾ ᱯᱟᱥᱴᱚᱨᱟᱜ ᱡᱤᱭᱚᱱ ᱨᱮᱭᱟᱜ ᱩᱠᱩ ᱠᱟᱛᱷᱟ ᱠᱚ ᱟᱢ ᱫᱚᱢ ᱞᱟᱹᱭᱟᱫ ᱞᱮ ᱤᱭᱟᱹᱛᱮ, ᱩᱥᱜᱩᱨ ᱠᱮᱫ ᱞᱮ ᱤᱭᱟᱹᱛᱮ᱾ ᱥᱚᱸᱜᱮᱛᱮ ᱯᱟᱥᱴᱚᱨ ᱨᱮᱵᱷᱨᱮᱱᱰ ᱡᱮᱢᱥ ᱴᱩᱰᱩ, ᱟᱹᱰᱤ ᱫᱟᱢᱟᱱ ᱠᱟᱛᱷᱟ ᱟᱢᱮᱢ ᱞᱟᱹᱭᱟᱫ ᱞᱮᱭᱟ᱾ ᱟᱨ ᱵᱮᱴᱠᱟ ᱯᱟᱥᱴᱚᱨ ᱢᱤᱱᱤᱥᱴᱨᱤ ᱪᱮᱫ ᱞᱮᱠᱟ ᱫᱩᱢᱠᱟᱹ ᱨᱮ ᱮᱦᱚᱵ ᱮᱱᱟ, ᱟᱹᱰᱤ ᱠᱷᱟᱹᱱᱫᱽᱨᱤ ᱚᱱᱛᱚᱨ ᱛᱮ ᱟᱢ ᱫᱚ ᱚᱱᱟᱢ ᱥᱚᱫᱚᱨᱟᱫ ᱞᱮᱭᱟ᱾ ᱟᱨᱮᱢ ᱥᱚᱫᱚᱨᱟᱫ ᱞᱮᱭᱟ ᱡᱮ ᱯᱟᱥᱴᱚᱨ ᱫᱚ ᱞᱟᱹᱴᱩ ᱠᱟᱹᱴᱤᱡ ᱨᱮᱭᱟᱜ ᱵᱟᱪᱷᱱᱟᱣ ᱵᱟᱝ ᱛᱟᱦᱮᱸ ᱠᱟᱱ ᱛᱟᱭᱟ, ᱡᱚᱢ ᱧᱩ ᱨᱮᱭᱟᱜ ᱵᱟᱪᱷᱱᱟᱣ ᱵᱟᱝ ᱛᱟᱦᱮᱸ ᱠᱟᱱ ᱛᱟᱭᱟ᱾ ᱡᱟᱦᱟᱸ ᱛᱟᱠ ᱠᱤ ᱤᱧ ᱫᱤᱥᱟᱹᱭᱟ, ᱤᱥᱚᱨ ᱨᱮᱱ ᱜᱩᱛᱤ ᱠᱚ ᱞᱟᱹᱜᱤᱫ ᱯᱟᱥᱴᱚᱨ ᱡᱚᱱ ᱫᱚ ᱟᱹᱰᱤ ᱫᱟᱱ ᱛᱟᱦᱮᱸ ᱠᱟᱱ ᱛᱟᱭᱟ, ᱢᱤᱥᱚᱱ ᱠᱚ ᱞᱟᱹᱜᱤᱫ ᱫᱟᱱ ᱛᱟᱦᱮᱸ ᱠᱟᱱ ᱛᱟᱭᱟ, ᱩᱱᱠᱩᱣᱟᱜ ᱥᱮᱣᱟ ᱠᱚ ᱞᱟᱹᱜᱤᱫ ᱟᱡ ᱟᱹᱰᱤ ᱟᱸᱴᱮ ᱱᱤᱫᱷᱟᱹᱱ ᱮᱱᱟ᱾ ᱟᱨ ᱚᱱᱟ ᱫᱚ ᱟᱢ ᱫᱚ ᱟᱹᱰᱤ ᱢᱚᱸᱡᱽ ᱛᱮᱢ ᱯᱩᱥᱴᱟᱹᱣ ᱠᱮᱫ ᱜᱮᱭᱟ᱾ ᱟᱨᱤᱧ ᱫᱤᱥᱟᱹᱭᱟ ᱢᱤᱫ ᱫᱚᱢ ᱯᱟᱥᱴᱚᱨ, ᱢᱤᱥᱚᱱᱟᱨᱤ ᱠᱚ ᱪᱮᱱᱱᱟᱭ ᱠᱷᱚᱡ ᱠᱚ ᱦᱮᱡ ᱠᱟᱱ ᱛᱟᱦᱮᱸ ᱠᱟᱱᱟ᱾ ᱟᱨ ᱢᱤᱫ ᱫᱤᱱ ᱵᱟᱫ ᱤᱧ ᱥᱮᱴᱮᱨ ᱮᱱᱟ ᱟᱨ ᱞᱟᱹᱭ ᱟᱹᱫᱤᱧ ᱛᱟᱦᱮᱱᱟ, ᱵᱚᱞᱮ ᱦᱟᱥᱯᱟᱛᱟᱞ ᱠᱷᱚᱱ ᱟᱭᱢᱟ ᱡᱟᱭᱜᱟ ᱨᱮᱠᱚ ᱪᱟᱞᱟᱣ ᱮᱱᱟ ᱟᱨ ᱩᱱᱠᱩᱣᱟᱜ ᱦᱮᱞᱛᱷ ᱵᱟᱹᱲᱤᱡ ᱮᱱ ᱛᱟᱠᱚᱣᱟ, ᱞᱟᱡ ᱠᱚᱦᱚᱸ ᱵᱟᱹᱲᱤᱡ ᱮᱱ ᱛᱟᱠᱚᱣᱟ, ᱟᱨ ᱚᱲᱟᱜ ᱠᱚᱦᱚᱸ ᱠᱚ ᱢᱟᱹᱭᱞᱟᱹ ᱵᱟᱲᱟ ᱠᱮᱫᱟ᱾ ᱢᱮᱱᱠᱷᱟᱱ ᱯᱟᱥᱴᱚᱨ ᱫᱚ ᱟᱹᱰᱤ ᱱᱤᱫᱷᱟᱹᱱ ᱥᱟᱞᱟᱜ ᱩᱱᱠᱩᱣᱟᱜ ᱢᱟᱹᱭᱞᱟᱹ ᱠᱚ, ᱩᱱᱠᱩᱣᱟᱜ ᱵᱟᱹᱲᱤᱡᱟᱜ ᱠᱚ ᱩᱱᱤ ᱫᱚᱭ ᱥᱟᱯᱷᱟ ᱠᱮᱫᱟ᱾ ᱟᱨ ᱱᱚᱝᱠᱟᱱ, ᱥᱟᱹᱨᱤᱜᱮ ᱱᱚᱝᱠᱟᱱ ᱯᱟᱥᱴᱚᱨ ᱫᱚ ᱥᱮ ᱱᱚᱝᱠᱟᱱ ᱤᱥᱚᱨ ᱨᱮᱱ ᱜᱩᱛᱤ ᱫᱚ ᱵᱟᱵᱚᱱ ᱧᱟᱢ ᱫᱟᱲᱮ ᱠᱚᱣᱟ᱾ ᱚᱱᱟᱛᱮ ᱟᱹᱰᱤ ᱩᱥᱠᱩᱨ ᱟᱹᱭᱠᱟᱹᱣ ᱠᱮᱫᱟ ᱤᱧᱟᱹᱜ ᱡᱤᱭᱚᱱ ᱦᱚᱛᱮᱛᱮ ᱯᱟᱥᱴᱚᱨ ᱵᱮᱠᱠᱟ᱾ ᱟᱨ ᱥᱟᱶᱛᱮ ᱵᱟᱝᱞᱟ ᱫᱤᱥᱚᱢ ᱠᱷᱚᱱ ᱵᱚᱭᱦᱟ ᱮᱱᱚᱥ, ᱵᱚᱭᱦᱟ ᱯᱷᱤᱞᱤᱯ, ᱟᱵᱮᱱ ᱟᱹᱰᱤ ᱫᱟᱢᱟᱱ ᱠᱟᱛᱷᱟ ᱵᱮᱱ ᱞᱟᱹᱭ ᱠᱮᱫᱟ ᱟᱨ ᱵᱚᱱ ᱫᱤᱥᱟᱹ ᱦᱚᱪᱚ ᱠᱮᱫ ᱵᱚᱱᱟ᱾ ᱵᱷᱟᱞᱮ ᱠᱷᱟᱴᱚ ᱚᱠᱛᱮ ᱩᱱ ᱥᱚᱢᱚᱭ ᱵᱚᱱ ᱵᱤᱛᱟᱹᱣ ᱠᱮᱫᱟ, ᱢᱮᱱᱠᱷᱟᱱ ᱟᱹᱰᱤ ᱟᱭᱢᱟ ᱫᱟᱢᱟᱱᱟᱜ ᱪᱮᱪᱮᱫ ᱟᱜ ᱠᱚ ᱟᱨ ᱟᱹᱥᱩᱞ ᱠᱟᱛᱷᱟ ᱟᱵᱚ ᱵᱚᱱ ᱧᱟᱢ ᱫᱟᱲᱮᱭᱟᱫᱟ ᱯᱟᱥᱴᱚᱨᱟᱜ ᱡᱤᱭᱚᱱ ᱠᱷᱚᱱ᱾ ᱟᱨ ᱚᱱᱟ ᱫᱚ ᱟᱵᱮᱱ ᱟᱹᱰᱤ ᱯᱩᱥᱴᱟᱹᱣ ᱛᱮ ᱟᱵᱚ ᱛᱟᱞᱟ ᱨᱮᱵᱮᱱ ᱥᱚᱫᱚᱨ ᱠᱮᱫᱟ᱾ ᱥᱚᱸᱜᱮ ᱛᱮ ᱠᱚᱭᱡᱚᱝ ᱨᱮ ᱟᱢ ᱵᱚᱭᱦᱟ ᱮᱱᱚᱥ ᱮᱢ ᱟᱹᱭᱩᱨ ᱠᱮᱫ ᱵᱚᱱᱟ, ᱥᱟᱹᱨᱤᱜᱤᱧ ᱥᱟᱨᱦᱟᱣ ᱮᱢᱮ ᱠᱟᱱᱟ᱾ ᱟᱨ ᱥᱚᱸᱜᱮ ᱛᱮ ᱵᱚᱭᱦᱟ ᱮᱢᱟᱱᱩᱭᱮᱞ ᱢᱩᱨᱢᱩ, ᱦᱟᱞᱟᱝᱠᱤ ᱩᱱᱤᱭᱟᱜ ᱱᱮᱴᱣᱟᱨᱠ ᱢᱚᱸᱡᱽ ᱵᱟᱝ ᱛᱟᱦᱮᱸ ᱠᱟᱱᱟ, ᱥᱟᱨᱦᱟᱣ ᱫᱮ ᱠᱟᱱᱟ, ᱠᱩᱨᱩᱢᱩᱴᱩ ᱠᱮᱫᱟᱭ᱾ ᱟᱨ ᱥᱟᱨᱦᱟᱣ ᱫᱮ ᱠᱟᱱᱟ, ᱡᱮᱢᱚᱱ ᱤᱥᱚᱨ ᱜᱚᱲᱚ ᱟᱨᱮ ᱵᱷᱚᱨᱟᱭ ᱢᱟ ᱵᱟᱹᱲᱛᱤ᱾ ᱟᱨᱦᱚᱸ ᱠᱚᱭᱮᱠ ᱥᱟᱨᱦᱟᱣ ᱮᱢᱮ ᱠᱟᱹᱱᱟᱹᱧ ᱯᱟᱥᱴᱚᱨ ᱡᱚᱱ ᱢᱩᱨᱢᱩ, ᱚᱠᱚᱭ ᱫᱚ ᱡᱟᱣᱜᱮ ᱦᱳᱯ ᱥᱟᱱᱛᱟᱞ ᱨᱮᱭᱟᱜ ᱢᱤᱴᱤᱝ ᱨᱮ ᱟᱨ ᱚᱱᱟ ᱥᱚᱵᱷᱟ ᱨᱮ ᱟᱢᱮᱢ ᱛᱟᱦᱮᱱ ᱠᱟᱱᱟ ᱮᱠᱴᱤᱵᱷᱞᱤ ᱯᱟᱨᱴᱤᱥᱤᱯᱮᱱᱴ᱾ ᱥᱚᱸᱜᱮ ᱛᱮ ᱠᱚᱭᱡᱚᱝ ᱨᱮ ᱟᱢ ᱡᱟᱣᱜᱮ ᱟᱢᱨᱮᱱ ᱢᱟᱹᱱᱰᱤᱨ ᱠᱚ ᱥᱟᱶᱛᱮ ᱟᱨ ᱥᱚᱸᱜᱮ ᱥᱚᱸᱜᱮ ᱛᱮ ᱟᱹᱰᱤ ᱫᱟᱢᱟᱱ ᱤᱥᱚᱨᱟᱜ ᱠᱟᱛᱷᱟ ᱠᱚ ᱞᱟᱹᱭᱛᱮ ᱟᱢᱮᱢ ᱥᱟᱯᱲᱟᱜ ᱠᱟᱱᱟ᱾ ᱟᱨ ᱛᱮᱦᱮᱧᱟᱜ ᱫᱤᱱ ᱨᱮᱦᱚᱸ ᱟᱢᱮᱢ ᱠᱚᱭᱡᱚᱝ ᱨᱮᱢ ᱥᱮᱞᱮᱫ ᱮᱱᱟ ᱟᱹᱰᱤ ᱯᱮᱥᱮᱱᱥ ᱥᱟᱞᱟᱜ, ᱫᱷᱤᱨᱮᱡ ᱥᱟᱞᱟᱜ, ᱚᱱᱟᱛᱮ ᱟᱢᱤᱧ ᱥᱟᱨᱦᱟᱣ ᱢᱮ ᱠᱟᱱᱟ᱾ ᱵᱚᱭᱦᱟ ᱢᱟᱛᱷᱟᱭ ᱥᱚᱨᱮᱱ, ᱟᱢ ᱢᱩᱪᱟᱹᱫ ᱦᱟᱹᱵᱤᱡ ᱡᱟᱣᱜᱮ ᱟᱢᱮᱢ ᱛᱟᱦᱮᱸᱭᱮᱱᱟ ᱟᱨ ᱟᱢᱟᱜ ᱫᱟᱢᱟᱱᱟᱜ ᱥᱟᱞᱦᱟ ᱠᱚᱛᱮ ᱢᱤᱢᱤᱫ ᱴᱮᱠᱱᱤᱠᱮᱞ ᱥᱮ ᱩᱠᱩ ᱵᱮᱠᱜᱨᱟᱣᱩᱱᱰ ᱟᱭᱢᱟ ᱡᱤᱱᱤᱥ ᱠᱟᱹᱢᱤ ᱨᱮ ᱟᱢᱮᱢ ᱜᱚᱲᱚ ᱟᱠᱟᱱᱟ᱾ ᱟᱢᱤᱧ ᱥᱟᱨᱦᱟᱣ ᱢᱮ ᱠᱟᱱᱟ ᱡᱮ ᱟᱢ ᱫᱚ ᱱᱚᱝᱠᱟᱱᱟᱜ ᱵᱳᱡᱽ, ᱱᱚᱝᱠᱟᱱᱟᱜ ᱫᱚᱨᱥᱚᱱ ᱢᱮᱱᱟᱜ ᱛᱟᱢᱟ, ᱭᱚᱫᱽᱫᱚᱯᱤ ᱟᱢ ᱦᱚᱲ ᱠᱚ ᱠᱷᱚᱱ ᱥᱟᱺᱜᱤᱧ ᱨᱮ ᱦᱮᱱᱟᱢᱟ, ᱢᱮᱱᱠᱷᱟᱱ ᱮᱱ ᱨᱮᱦᱚᱸ ᱤᱥᱚᱨ ᱨᱮᱱ ᱦᱚᱲ ᱠᱚ ᱞᱟᱹᱜᱤᱫ ᱟᱨ ᱥᱟᱱᱛᱟᱞ ᱠᱚ ᱞᱟᱹᱜᱤᱫ ᱟᱢᱟᱜ ᱡᱤᱭᱚᱱ ᱨᱮ, ᱟᱢᱟᱜ ᱚᱱᱛᱚᱨ ᱨᱮ ᱠᱩᱠᱢᱩ ᱦᱮᱱᱟᱜᱼᱟ, ᱵᱳᱡᱽ ᱦᱮᱱᱟᱜᱼᱟ, ᱫᱚᱨᱥᱚᱱ ᱦᱮᱱᱟᱜᱼᱟ, ᱟᱨ ᱡᱟᱣᱜᱮ ᱠᱚᱭᱡᱚᱝ ᱦᱮᱱᱟᱜᱼᱟ᱾ ᱚᱱᱟᱛᱮ ᱟᱢᱤᱧ ᱥᱟᱨᱦᱟᱣ ᱢᱮ ᱠᱟᱱᱟ᱾ ᱤᱥᱚᱨ ᱟᱢ ᱜᱚᱲᱚ ᱨᱮ ᱵᱷᱚᱨᱟᱢ ᱢᱟ, ᱟᱨ ᱡᱟᱣᱜᱮ ᱡᱮᱢᱚᱱ ᱤᱥᱚᱨᱮ ᱦᱟᱨᱟ ᱵᱩᱨᱩ ᱢᱮ ᱟᱨ ᱚᱱᱠᱟ ᱜᱮ ᱞᱟᱲᱪᱟᱲ ᱢᱮ᱾ ᱟᱨ ᱥᱚᱸᱜᱮ ᱛᱮ ᱛᱤᱱᱟᱹᱜ ᱟᱯᱮ ᱡᱚᱛᱚ ᱱᱚᱰᱮ ᱯᱮ ᱥᱮᱞᱮᱫ ᱞᱮᱱᱟ, ᱢᱤᱢᱤᱫ ᱚᱰᱤᱭᱮᱱᱥ ᱠᱚ, ᱟᱹᱰᱤ ᱥᱚᱢᱚᱭ ᱭᱚᱫᱽᱫᱚᱯᱤ ᱛᱮᱦᱮᱧ ᱦᱩᱭᱱᱟ, ᱮᱱᱨᱮᱦᱚᱸ ᱟᱹᱰᱤ ᱫᱷᱤᱨᱟᱹᱡᱽ ᱥᱟᱞᱟᱜ ᱢᱩᱪᱟᱹᱫ ᱦᱟᱹᱵᱤᱡ ᱟᱹᱰᱤ ᱧᱮᱧᱮᱞ ᱠᱟᱱ ᱛᱟᱦᱮᱸ ᱠᱟᱱᱟ ᱟᱭᱢᱟ ᱦᱚᱲ, ᱢᱩᱪᱟᱹᱫ ᱦᱟᱹᱵᱤᱡ ᱵᱚᱱ ᱛᱟᱦᱮᱸ ᱠᱟᱱᱟ᱾ ᱟᱯᱮ ᱥᱟᱨᱦᱟᱣ ᱧᱟᱢ ᱞᱮᱠ ᱠᱟᱱᱟ ᱯᱮ᱾ ᱚᱱᱟᱛᱮ ᱤᱧ ᱥᱮᱫ ᱠᱷᱚᱱ, ᱟᱞᱮ ᱦᱳᱯ ᱯᱷᱚᱨ ᱥᱟᱱᱛᱷᱟᱞ ᱥᱮᱫ ᱠᱷᱚᱱ ᱟᱹᱰᱤ ᱟᱹᱰᱤ ᱜᱩᱱᱢᱟᱱ ᱡᱚᱦᱟᱨ ᱞᱮ ᱮᱢᱟᱯᱮ ᱠᱟᱱᱟ᱾ ᱟᱨ ᱞᱮ ᱟᱥᱚᱜ ᱠᱟᱱᱟ ᱡᱟᱣᱜᱮ ᱱᱚᱝᱠᱟ ᱜᱮ ᱠᱚᱭᱡᱚᱝ ᱨᱮ ᱵᱚᱱ ᱡᱚᱲᱟᱣᱚᱜᱼᱟ᱾ ᱟᱨ ᱫᱤᱱᱟᱹᱢ ᱦᱤᱞᱳᱜ 7 ᱵᱟᱡᱟ ᱤᱱᱰᱤᱭᱟ ᱨᱮᱭᱟᱜ ᱥᱚᱢᱚᱭ ᱞᱮᱠᱟᱛᱮ, ᱵᱟᱝᱞᱟᱫᱮᱥ ᱨᱮᱭᱟᱜ ᱫᱤᱥᱚᱢ ᱨᱮᱭᱟᱜ ᱥᱚᱢᱚᱭ ᱞᱮᱠᱟᱛᱮ 7:30 ᱵᱟᱡᱮ ᱟᱨ ᱱᱮᱯᱟᱞ ᱨᱮᱭᱟᱜ ᱥᱚᱢᱚᱭ ᱞᱮᱠᱟᱛᱮ 7:15 ᱵᱟᱡᱮ ᱥᱮᱛᱟᱜ ᱠᱚᱭᱡᱚᱝ ᱨᱮ 4 ᱢᱤᱱᱤᱴ ᱞᱟᱹᱜᱤᱫ, 4 ᱢᱤᱱᱤᱴ ᱞᱟᱹᱜᱤᱫ, 4 ᱢᱤᱱᱤᱴ ᱞᱟᱹᱜᱤᱫ ᱠᱚᱭᱡᱚᱝ ᱵᱚᱱ ᱞᱟᱹᱜᱤᱫ ᱥᱚᱢᱚᱭ ᱚᱠᱛᱮ ᱵᱚᱱ ᱩᱰᱩᱠᱟ, ᱡᱮᱢᱚᱱ ᱟᱵᱚ ᱥᱟᱱᱛᱟᱞ ᱡᱟᱹᱛ ᱨᱮᱱ ᱠᱚ ᱞᱟᱹᱜᱤᱫ ᱵᱚᱱ ᱠᱚᱭ, ᱡᱮᱢᱚᱱ ᱩᱱᱠᱩᱣᱟᱜ ᱡᱤᱭᱚᱱ ᱵᱚᱫᱚᱞᱚᱜᱼᱟ, ᱤᱥᱚᱨ ᱟᱵᱚ ᱵᱚᱱ ᱞᱟᱲᱪᱟᱲ ᱫᱟᱲᱮᱭᱟᱠᱚ᱾ ᱟᱨ ᱟᱯᱮ ᱡᱚᱛᱚ ᱠᱚ ᱟᱨᱦᱚᱸ ᱢᱩᱪᱟᱹᱫ ᱨᱮ ᱥᱟᱨᱦᱟᱣ ᱯᱮ ᱠᱟᱱᱟ᱾ ᱱᱚᱣᱟ ᱚᱠᱛᱮ ᱨᱮ ᱢᱩᱪᱟᱹᱫ ᱠᱚᱭᱡᱚᱝ ᱥᱮᱫ ᱵᱚᱱ ᱚᱱᱟ ᱞᱟᱦᱟᱨᱮ ᱨᱟᱡᱽᱠᱤᱥᱳᱨ, ᱟᱢ ᱦᱚᱸ ᱟᱹᱰᱤ ᱛᱮᱫ ᱟᱹᱰᱤ ᱟᱭᱢᱟ ᱥᱟᱨᱦᱟᱣ, ᱯᱩᱨᱟᱹ ᱯᱨᱳᱜᱨᱟᱢ ᱮᱢ ᱟᱹᱭᱩᱨ ᱠᱮᱫ ᱛᱟᱵᱚᱱᱟ, ᱚᱱᱟ ᱞᱟᱹᱜᱤᱫ ᱛᱮ᱾ ᱟᱨ ᱥᱟᱹᱨᱤᱜᱮ ᱟᱹᱰᱤ ᱟᱭᱢᱟ ᱥᱚᱢᱚᱭ ᱦᱩᱭ ᱠᱟᱱᱟ, ᱢᱮᱱᱠᱷᱟᱱ ᱥᱚᱢᱚᱭ ᱵᱟᱵᱚᱱ ᱠᱟᱴᱟᱣ ᱞᱮᱫᱟ ᱱᱚᱣᱟ ᱠᱟᱨᱚᱱ ᱛᱮ ᱡᱮ ᱟᱹᱰᱤ ᱫᱟᱢᱟᱱᱟᱜ ᱡᱤᱱᱤᱥ ᱠᱚ ᱛᱩᱢᱟᱹᱞ ᱡᱟᱨᱣᱟ ᱟᱠᱟᱱᱟ᱾ ᱱᱚᱝᱠᱟᱱ ᱱᱚᱝᱠᱟᱱ ᱤᱱᱯᱷᱚᱨᱢᱮᱥᱚᱱ ᱟᱵᱚ ᱛᱟᱞᱟᱨᱮ ᱦᱮᱡ ᱟᱠᱟᱱᱟ, ᱚᱱᱟ ᱞᱟᱹᱜᱤᱫ ᱛᱮ ᱱᱚᱣᱟ ᱥᱚᱢᱚᱭ ᱛᱷᱚᱲᱟ ᱜᱟᱱ ᱮᱠᱥᱴᱮᱱᱰ ᱮᱱᱟ, ᱛᱷᱚᱲᱟ ᱜᱟᱱ ᱵᱟᱲᱦᱟᱣ ᱮᱱᱟ᱾ ᱟᱫᱚ ᱟᱹᱰᱤ ᱟᱭᱢᱟ, ᱟᱹᱰᱤ ᱯᱮᱥᱮᱱᱥ ᱞᱟᱹᱜᱤᱫ ᱟᱹᱰᱤ ᱛᱮᱫ ᱟᱹᱰᱤ ᱟᱭᱢᱟ ᱥᱟᱨᱦᱟᱣ᱾ ᱟᱨ ᱨᱟᱡᱽᱠᱤᱥᱳᱨ, ᱟᱹᱰᱤ ᱟᱭᱢᱟ ᱥᱟᱨᱦᱟᱣ ᱱᱚᱣᱟ ᱟᱹᱭᱩᱨ ᱠᱮᱫ ᱛᱟᱵᱚᱱ, ᱚᱱᱟ ᱞᱟᱹᱜᱤᱫ ᱛᱮ᱾ ᱟᱹᱰᱤ ᱟᱹᱰᱤ ᱥᱟᱨᱦᱟᱣ, ᱯᱟᱥᱴᱚᱨ᱾ ᱱᱚᱣᱟ ᱚᱠᱛᱮ ᱨᱮ ᱢᱩᱪᱟᱹᱫ ᱠᱚᱭᱡᱚᱝ ᱥᱮᱫ ᱵᱚᱱ ᱪᱟᱞᱟᱜᱼᱟ, ᱟᱨ ᱢᱩᱪᱟᱹᱫ ᱠᱚᱭᱡᱚᱝ ᱟᱨ ᱵᱮᱱᱮᱰᱤᱠᱥᱚᱱ ᱥᱟᱶᱛᱮ ᱯᱟᱥᱴᱚᱨ ᱨᱮᱵᱷᱟᱨᱮᱱᱰ ᱡᱮᱢᱥ ᱴᱩᱰᱩ, ᱚᱠᱚᱭ ᱫᱚ ᱫᱷᱟᱢᱱᱤ ᱨᱮ ᱱᱤᱛᱚᱜ ᱮ ᱥᱮᱵᱟᱭᱮᱫ ᱠᱟᱱ, ᱫᱷᱟᱢᱱᱤ ᱜᱚᱰᱰᱟ, ᱡᱷᱟᱲᱠᱷᱚᱸᱰ ᱨᱮ᱾ ᱵᱟᱹᱧ ᱧᱮᱞᱮ ᱠᱟᱱᱟ, ᱢᱮᱱᱟᱭᱟ ᱥᱮ ᱵᱟᱝ? ᱵᱟᱹᱱᱩᱜ ᱪᱚ ᱪᱮᱫ ᱪᱚ᱾ ᱡᱮᱢᱥ ᱯᱟᱥᱮᱡ ᱮ ᱩᱰᱩᱠᱮᱱ ᱪᱚ ᱪᱮᱫ ᱪᱚ᱾ ᱵᱟᱭ ᱧᱮᱞᱚᱜ ᱠᱟᱱᱟ᱾ ᱦᱮᱸ, ᱵᱟᱹᱱᱩᱭᱟ ᱯᱟᱥᱮᱡ᱾ ᱟᱨ ᱟᱢᱜᱮ ᱯᱟᱥᱴᱚᱨ ᱥᱩᱥᱤᱞ, ᱟᱢ ᱠᱚᱭᱡᱚᱝ ᱨᱮ ᱟᱨ ᱵᱮᱱᱮᱰᱤᱠᱥᱚᱱ ᱥᱟᱶᱛᱮ ᱢᱩᱪᱟᱹᱫ ᱛᱟᱵᱚᱱ᱾ ᱴᱷᱤᱠ ᱜᱮᱭᱟ, ᱫᱮᱞᱟ ᱵᱚᱱ ᱠᱚᱭ ᱡᱚᱝᱟ᱾ ᱫᱟᱭᱟ ᱢᱟᱭᱟ ᱛᱮ ᱯᱮᱨᱮᱡ ᱥᱮᱨᱢᱟ ᱨᱮᱱ ᱤᱥᱚᱨ ᱵᱟᱵᱟ, ᱟᱹᱰᱤ ᱛᱮᱫ ᱟᱹᱰᱤ ᱜᱩᱱ ᱢᱟᱱᱟᱣ ᱡᱚᱦᱟᱨ ᱯᱨᱚᱵᱷᱩ ᱟᱞᱮᱭᱟᱜ ᱡᱤᱵᱚᱱ ᱞᱟᱹᱜᱤᱫ ᱛᱮ᱾ ᱥᱟᱹᱨᱤᱜᱮ ᱯᱨᱚᱵᱷᱩ, ᱱᱤᱛᱚᱜ ᱚᱠᱟ ᱟᱹᱛ ᱟᱨ ᱚᱯᱥᱚᱨᱮᱢ ᱮᱢᱟᱫ ᱞᱮ ᱛᱟᱦᱮᱸᱫ, ᱟᱢᱨᱮᱱ ᱫᱟᱥ ᱡᱚᱱ ᱥᱚᱨᱮᱱ ᱟᱨ ᱩᱱᱤᱭᱟᱜ ᱡᱤᱵᱚᱱ ᱫᱤᱥᱟᱹ ᱨᱩᱣᱟᱹᱲ, ᱟᱨ ᱩᱱᱤ ᱪᱮᱫ ᱞᱮᱠᱟᱛᱮ ᱯᱨᱚᱵᱷᱩ ᱟᱢ ᱴᱷᱮᱱᱮ ᱦᱮᱡ ᱥᱩᱨ ᱮᱱ ᱟᱨ ᱟᱢᱟᱜ ᱫᱟᱲᱮ ᱞᱮᱠᱟᱛᱮᱭ ᱠᱟᱹᱢᱤ ᱠᱮᱫ, ᱚᱱᱟ ᱠᱚᱞᱮ ᱧᱮᱞ ᱯᱟᱪᱷᱱᱟᱣ ᱠᱮᱫ ᱟᱨ ᱞᱮ ᱟᱸᱡᱚᱢ ᱠᱮᱫ ᱛᱮ ᱟᱞᱮᱭᱟᱜ ᱡᱤᱣᱤ ᱫᱚ ᱦᱟᱨᱟᱣ ᱟᱠᱟᱱᱟ ᱯᱨᱚᱵᱷᱩ᱾ ᱟᱨ ᱢᱤᱫ ᱫᱚᱢ ᱟᱢ ᱨᱮᱞᱮ ᱟᱸᱥ ᱟᱠᱟᱱᱟ ᱯᱨᱚᱵᱷᱩ᱾ ᱥᱟᱹᱨᱤᱜᱮ ᱟᱢ ᱨᱮ ᱢᱤᱫᱴᱮᱱ ᱦᱚᱲ ᱡᱟᱦᱟᱸᱭᱮ ᱟᱥᱚᱜ ᱠᱷᱟᱱ, ᱩᱱᱤ ᱦᱚᱲ ᱫᱚ ᱛᱤᱥ ᱦᱚᱸ ᱵᱟᱭ ᱱᱤᱥᱲᱟᱹᱣ ᱦᱚᱪᱚᱜᱼᱟ, ᱛᱤᱥ ᱦᱚᱸ ᱩᱱᱤ ᱫᱚ ᱵᱟᱭ ᱞᱟᱡᱟᱜᱼᱟ᱾ ᱵᱤᱪᱠᱚᱢ ᱩᱱᱤ ᱫᱚ ᱚᱱᱟ ᱦᱚᱨ ᱨᱮ ᱞᱟᱦᱟ ᱥᱮᱫ ᱜᱮ ᱛᱟᱲᱟᱢ ᱤᱫᱤᱭᱟ᱾ ᱟᱨ ᱯᱨᱚᱵᱷᱩ ᱡᱚᱱ ᱥᱚᱨᱮᱱ ᱦᱚᱛᱮᱛᱮ ᱚᱠᱟ ᱤᱛᱟᱹ ᱯᱨᱚᱵᱷᱩ ᱢᱤᱫᱴᱮᱱ ᱠᱩᱠᱢᱩ ᱨᱮᱱᱟᱝ ᱤᱛᱟᱹᱢ ᱮᱨ ᱟᱠᱟᱫ ᱟᱞᱮᱭᱟᱜ ᱡᱤᱵᱚᱱ ᱠᱚᱨᱮ, ᱟᱨ ᱟᱹᱰᱤ ᱩᱛᱟᱹᱨ ᱦᱚᱲ ᱠᱚ ᱯᱨᱚᱵᱷᱩ ᱛᱮᱦᱮᱧᱮᱢ ᱛᱤᱸᱜᱩ ᱟᱠᱟᱫ ᱠᱚ ᱟᱢᱟᱜ ᱨᱟᱡᱽ ᱯᱟᱥᱱᱟᱣ ᱞᱟᱹᱜᱤᱫ᱾ ᱯᱨᱚᱵᱷᱩ ᱡᱚᱱ ᱥᱚᱨᱮᱱ ᱫᱚ ᱮᱠᱮᱱ ᱢᱤᱫᱴᱮᱡ ᱧᱩᱛᱩᱢ, ᱢᱤᱫᱴᱮᱡ ᱟᱢᱨᱮᱱ ᱜᱩᱛᱤ, ᱢᱮᱱᱠᱷᱟᱱ ᱟᱥᱚᱞ ᱠᱟᱹᱢᱤ ᱫᱚ ᱯᱨᱚᱵᱷᱩ ᱟᱢᱟᱜ ᱠᱟᱱᱟ᱾ ᱟᱨ ᱛᱮᱦᱮᱧ ᱟᱞᱮ ᱠᱚᱣᱟᱜ ᱢᱤᱢᱤᱫ ᱠᱚᱣᱟᱜ ᱛᱮᱦᱮᱧ ᱱᱚᱣᱟ ᱨᱮᱞᱮ ᱡᱚᱲᱟᱣ ᱟᱠᱟᱱ, ᱱᱚᱣᱟ ᱫᱚ ᱮᱠᱮᱱ ᱟᱢᱟᱜ ᱜᱮ ᱥᱟᱱᱟ ᱠᱟᱱᱟ ᱯᱨᱚᱵᱷᱩ᱾ ᱮᱱᱛᱮ ᱛᱮᱦᱮᱧ ᱟᱢᱟᱜ ᱜᱮ ᱥᱟᱱᱟ ᱠᱟᱱᱟ ᱯᱨᱚᱵᱷᱩ, ᱥᱟᱱᱛᱟᱞ ᱡᱟᱹᱛ ᱠᱚ ᱛᱟᱞᱟᱨᱮ ᱟᱢᱟᱜ ᱠᱟᱹᱢᱤᱢ ᱞᱟᱦᱟ ᱤᱫᱤ ᱫᱟᱲᱮᱭᱟᱜ᱾ ᱯᱨᱚᱵᱷᱩ, ᱥᱟᱱᱛᱟᱞ ᱡᱟᱹᱛ ᱠᱚ ᱛᱟᱞᱟᱨᱮ ᱡᱮᱢᱚᱱ ᱟᱢᱟᱜ ᱠᱟᱹᱢᱤ ᱫᱚ ᱞᱟᱦᱟ ᱪᱟᱞᱟᱣ ᱤᱫᱤ᱾ ᱟᱨ ᱯᱨᱚᱵᱷᱩ, ᱥᱟᱱᱛᱟᱞ ᱡᱟᱹᱛ ᱠᱚ ᱛᱟᱞᱟᱨᱮ ᱟᱢ ᱫᱚᱢ ᱫᱟᱭᱟᱣ ᱠᱟᱱᱟ᱾ ᱟᱨ ᱯᱨᱚᱵᱷᱩ, ᱦᱤᱡᱩᱜ ᱠᱟᱱ ᱫᱤᱱ ᱨᱮ ᱟᱨ ᱵᱟᱹᱲᱛᱤᱢ ᱫᱟᱭᱟᱜᱼᱟ, ᱚᱱᱟ ᱞᱟᱹᱜᱤᱫ ᱞᱮ ᱟᱥᱚᱜ ᱠᱟᱱᱟ᱾ ᱟᱨ ᱟᱹᱰᱤ ᱟᱹᱰᱤ ᱟᱥ ᱟᱨ ᱯᱨᱚᱵᱷᱩ, ᱟᱹᱰᱤ ᱛᱮᱫ ᱟᱹᱰᱤ ᱵᱷᱚᱨᱥᱟ ᱠᱟᱛᱮ ᱟᱢᱟᱜ ᱡᱟᱸᱜᱟ ᱵᱩᱴᱟᱹ ᱴᱷᱮᱡ ᱞᱮ ᱦᱤᱡᱩᱜ ᱠᱟᱱᱟ᱾ ᱟᱨ ᱞᱮ ᱱᱮᱦᱚᱨᱚᱜ ᱠᱟᱱᱟ ᱯᱨᱚᱵᱷᱩ, ᱟᱢ ᱜᱮ ᱟᱹᱭᱩᱨ ᱞᱮᱢ᱾ ᱮ ᱯᱨᱚᱵᱷᱩ, ᱟᱢᱨᱮᱱ ᱥᱚᱱᱚᱛ ᱡᱤᱣ ᱟᱜ ᱥᱩᱞᱩᱠ ᱟᱞᱮ ᱢᱤᱢᱤᱫ ᱠᱚᱢ ᱫᱟᱱ ᱟᱞᱮᱭᱟ᱾ ᱟᱨ ᱯᱨᱚᱵᱷᱩ, ᱛᱮᱦᱮᱧ ᱟᱢ ᱜᱮ ᱟᱞᱮ ᱢᱤᱢᱤᱫ ᱠᱚ ᱟᱢᱨᱮᱱ ᱥᱚᱱᱚᱛ ᱡᱤᱣ ᱛᱮᱢ ᱟᱹᱭᱩᱨ ᱞᱮᱭᱟ᱾ ᱟᱨ ᱯᱨᱚᱵᱷᱩ, ᱛᱮᱦᱮᱧ ᱠᱷᱚᱡᱚᱜ ᱠᱟᱹᱱᱟᱹᱧ, ᱦᱤᱡᱩᱜ ᱠᱟᱱ ᱫᱤᱱ ᱨᱮ ᱡᱚᱱ ᱞᱮᱠᱟᱱ ᱟᱨᱦᱚᱸ ᱵᱟᱹᱲᱛᱤ ᱟᱹᱭᱩᱨ ᱠᱚ ᱯᱨᱚᱵᱷᱩ ᱟᱞᱮ ᱠᱚ ᱛᱟᱞᱟ ᱠᱷᱚᱱᱮᱢ ᱛᱤᱸᱜᱩ ᱞᱮᱭᱟ᱾ ᱟᱨ ᱱᱚᱝᱠᱟ ᱞᱮᱠᱟᱛᱮ ᱚᱠᱟ ᱫᱚᱨᱥᱚᱱ, ᱚᱠᱟ ᱵᱷᱤᱡᱚᱱ, ᱚᱠᱟ ᱠᱩᱠᱢᱩ ᱧᱮᱞ ᱟᱠᱟᱱ, ᱚᱱᱟ ᱠᱩᱠᱢᱩ ᱫᱚ ᱡᱮᱢᱚᱱ ᱯᱨᱚᱵᱷᱩ ᱟᱢᱟᱜ ᱨᱟᱡᱽ ᱯᱟᱥᱱᱟᱣ ᱞᱟᱹᱜᱤᱫ, ᱟᱢᱟᱜ ᱢᱟᱱ ᱟᱨ ᱢᱚᱦᱤᱢᱟ ᱟᱨ ᱴᱷᱚᱱᱚᱠ ᱞᱟᱹᱜᱤᱫ ᱡᱮᱢᱚᱱ ᱞᱟᱦᱟ ᱥᱮᱫ ᱪᱟᱞᱟᱣ ᱤᱫᱤ ᱫᱟᱲᱮᱭᱟᱜ᱾ ᱯᱨᱚᱵᱷᱩ, ᱟᱢᱨᱮᱱ ᱜᱩᱛᱤ ᱠᱚ ᱛᱤᱱᱟᱹᱜ ᱯᱨᱚᱵᱷᱩ ᱱᱚᱣᱟ ᱥᱚᱸᱜᱮ ᱡᱚᱲᱟᱣ ᱢᱮᱱᱟᱜ ᱠᱚ, ᱠᱟᱹᱢᱲᱤ ᱠᱚ ᱡᱚᱲᱟᱣ ᱢᱮᱱᱟᱜ ᱠᱚ, ᱡᱚᱛᱚ ᱟᱢᱟᱜ ᱛᱤᱨᱮᱧ ᱡᱤᱢᱟᱹ ᱠᱮᱫ ᱞᱮᱭᱟ᱾ ᱯᱨᱚᱵᱷᱩ, ᱟᱢ ᱜᱮᱢ ᱜᱚᱲᱚ ᱟᱞᱮᱭᱟ, ᱟᱹᱭᱩᱨ ᱞᱮᱢ᱾ ᱠᱷᱟᱥ ᱠᱟᱭᱛᱮ ᱟᱨ ᱢᱤᱫ ᱫᱚᱢ ᱯᱨᱚᱵᱷᱩ, ᱩᱨᱢᱤᱞᱟ ᱵᱷᱟᱵᱤ ᱟᱨ ᱜᱤᱫᱽᱨᱟᱹ ᱠᱤᱱ ᱠᱮᱛᱷᱤ ᱟᱨ ᱨᱩᱛ ᱟᱢᱟᱜ ᱛᱤᱨᱤᱧ ᱡᱤᱢᱟᱹᱭᱮᱫ ᱠᱚᱣᱟ ᱯᱨᱚᱵᱷᱩ᱾ ᱱᱚᱣᱟ ᱜᱷᱟᱨᱚᱸᱡᱽ ᱟᱢ ᱜᱮ ᱥᱟᱢᱵᱲᱟᱣ ᱢᱮ᱾ ᱢᱤᱢᱤᱫ ᱢᱩᱥᱠᱤᱞᱟᱜ ᱨᱮ, ᱢᱤᱢᱤᱫ ᱢᱩᱦᱤᱢ ᱨᱮ ᱯᱨᱚᱵᱷᱩ, ᱟᱢ ᱜᱮ ᱱᱤᱛᱚᱜ ᱩᱱᱠᱩ ᱨᱮᱱ ᱢᱟᱹᱞᱤᱠ, ᱩᱱᱠᱩ ᱨᱮᱱ ᱵᱟᱵᱟ ᱠᱟᱛᱮ ᱯᱨᱚᱵᱷᱩᱢ ᱛᱤᱸᱜᱩᱱᱟ᱾ ᱟᱨ ᱚᱱᱟ ᱤᱭᱟᱹᱛᱮ ᱯᱨᱚᱵᱷᱩ ᱟᱢ ᱴᱷᱮᱡ ᱞᱮ ᱡᱤᱢᱟᱹᱭᱮᱫ ᱠᱚᱣᱟ᱾ ᱟᱨ ᱯᱨᱚᱵᱷᱩ, ᱡᱟᱦᱟᱸ ᱞᱮᱠᱟᱛᱮ ᱡᱩᱫᱤ ᱟᱞᱮᱭᱟᱜ ᱢᱚᱱᱮ, ᱟᱞᱮ ᱥᱮᱡ ᱠᱷᱚᱱ ᱡᱟᱦᱟᱱᱟᱜ ᱜᱚᱲᱚ ᱨᱮᱱᱟᱜ ᱡᱟᱹᱨᱩᱲ ᱢᱮᱱᱟᱜ, ᱯᱨᱚᱵᱷᱩ, ᱟᱢ ᱜᱮ ᱟᱞᱮ ᱢᱤᱢᱤᱫ ᱠᱚ ᱵᱷᱤᱛᱨᱤ ᱚᱱᱛᱚᱨ ᱠᱷᱚᱱᱮᱢ ᱥᱟᱨᱵᱷᱟᱨᱟᱣ ᱠᱚᱣᱟ, ᱡᱮᱢᱚᱱ ᱱᱚᱣᱟ ᱜᱷᱟᱨᱚᱸᱡᱽ ᱥᱚᱸᱜᱮ ᱟᱞᱮ ᱢᱤᱢᱤᱫ ᱠᱚ ᱛᱤᱸᱜᱩ ᱞᱮ ᱛᱟᱦᱮᱱ᱾ ᱟᱨ ᱱᱚᱝᱠᱟ ᱞᱮᱠᱟᱛᱮ ᱯᱨᱚᱵᱷᱩ, ᱩᱱᱠᱩ ᱡᱮᱢᱚᱱ ᱯᱟᱥᱴᱚᱨ ᱡᱚᱱ ᱥᱚᱨᱮᱱᱟᱜ ᱚᱱᱟ ᱠᱟᱹᱢᱤ ᱡᱮᱢᱚᱱ ᱵᱟᱠᱚ ᱟᱴᱠᱟᱨ ᱫᱟᱲᱮᱭᱟᱜ᱾ ᱵᱤᱪᱠᱚᱢ ᱯᱨᱚᱵᱷᱩ, ᱱᱚᱣᱟ ᱥᱛᱷᱤᱛᱤ ᱨᱮᱦᱚᱸ ᱡᱮᱢᱚᱱ ᱩᱱᱠᱩ ᱟᱢ ᱠᱚ ᱥᱟᱨᱦᱟᱣ ᱫᱟᱲᱮᱭᱟᱜ᱾ ᱯᱨᱚᱵᱷᱩ, ᱜᱚᱲᱚ ᱟᱨᱮᱢ ᱵᱷᱚᱨ ᱟᱞᱮᱭᱟ, ᱢᱤᱢᱤᱫ ᱡᱤᱱᱤᱥ ᱨᱮ ᱟᱢ ᱜᱮ ᱟᱹᱭᱩᱨ ᱞᱮ᱾ ᱥᱟᱨᱦᱟᱣᱮᱫ ᱢᱮ ᱠᱟᱱᱟᱞᱮ, ᱮᱱᱛᱮ ᱟᱢ ᱫᱚ ᱟᱞᱮᱭᱟᱜ ᱠᱚᱭ ᱡᱚᱝ ᱮᱢ ᱟᱸᱡᱚᱢ ᱟᱠᱟᱫᱟ᱾ ᱥᱟᱨᱦᱟᱣ ᱥᱟᱞᱟᱜ ᱠᱚᱭ ᱡᱚᱝ ᱠᱚᱭ ᱟᱠᱟᱫᱟᱹᱧ ᱯᱨᱚᱵᱷᱩ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱟᱨ ᱟᱛᱟᱝ᱾ ᱟᱢᱮᱱ᱾ ᱟᱨ ᱟᱵᱚᱨᱮᱱ ᱯᱨᱚᱵᱷᱩ ᱡᱤᱥᱩ ᱢᱟᱹᱥᱤᱭᱟᱜ ᱫᱩᱞᱟᱹᱲ, ᱤᱥᱚᱨ ᱵᱟᱵᱟᱣᱟᱜ ᱫᱟᱭᱟ ᱟᱨ ᱥᱚᱱᱚᱛ ᱢᱤᱫ ᱡᱤᱣᱟᱜ ᱦᱮᱞᱢᱮᱞ ᱟᱵᱚ ᱡᱚᱛᱚ ᱠᱚ ᱥᱚᱸᱜᱮ ᱱᱤᱛ ᱟᱨ ᱡᱟᱭᱡᱩᱜᱽ ᱫᱷᱟᱹᱵᱤᱡ ᱛᱟᱦᱮᱸ ᱟᱠᱟᱱ ᱛᱟᱦᱮᱸᱱ ᱢᱟ᱾ ᱟᱢᱮᱱ᱾ ᱟᱢᱮᱱ᱾ ᱟᱹᱰᱤ ᱥᱟᱨᱦᱟᱣ ᱡᱚᱛᱚ ᱠᱚ᱾ ᱴᱷᱤᱠ ᱜᱮᱭᱟ, ᱡᱚᱦᱟᱨ᱾ ᱡᱚᱦᱟᱨ᱾ ᱚᱢᱚᱞ ᱠᱩᱢᱟᱨ ᱫᱚ ᱵᱟᱹᱧ ᱴᱷᱤᱠᱟᱹᱱ ᱤᱫᱤ ᱠᱟᱱᱟ᱾ ᱡᱤᱥᱩ ᱡᱚᱦᱟᱨ, ᱡᱤᱥᱩ ᱢᱟᱨᱟᱝ᱾ ᱡᱤᱥᱩ ᱡᱚᱦᱟᱨ᱾ ᱦᱮᱸ᱾ ᱡᱟᱦᱟᱸ ᱱᱚᱛᱮ ᱜᱩᱡᱽᱨᱟᱴ ᱥᱮᱫ ᱠᱷᱚᱱ᱾ ᱟᱪᱪᱷᱟ᱾ ᱦᱮᱸ, ᱜᱩᱡᱽᱨᱟᱴ ᱞᱤᱧ ᱥᱮᱵᱟ ᱠᱟᱹᱢᱤᱭᱮᱫᱟ, ᱮᱡᱤ ᱪᱟᱨᱪ ᱥᱟᱞᱟᱜ ᱜᱮ᱾ ᱚ, ᱟᱪᱪᱷᱟ, ᱟᱪᱪᱷᱟ, ᱟᱪᱪᱷᱟ᱾ ᱥᱟᱢ ᱢᱟᱞᱳᱱᱤ᱾ ᱟᱪᱪᱷᱟ᱾ ᱡᱟᱢᱱᱚᱜᱚᱨ, ᱡᱟᱢᱱᱚᱜᱚᱨ᱾ ᱟᱹᱰᱤ ᱥᱟᱨᱦᱟᱣ ᱡᱚᱲᱟᱜ ᱞᱟᱹᱜᱤᱫ᱾ ᱯᱟᱹᱦᱤᱞ ᱫᱚ ᱡᱚᱲᱟᱣ ᱠᱟᱱ ᱛᱟᱵᱚᱱᱟ᱾ ᱟᱫᱚ ᱴᱷᱤᱠ ᱜᱮᱭᱟ, ᱥᱚᱢᱚᱭ ᱢᱟ ᱟᱹᱰᱤ ᱰᱷᱮᱨ ᱦᱩᱭᱱᱟ, ᱟᱫᱚ ᱠᱷᱟᱴᱚ ᱤᱫᱤᱭᱟᱵᱚᱱ᱾ ᱟᱨ ᱟᱹᱰᱤ ᱟᱹᱰᱤ ᱨᱟᱹᱥᱠᱟᱹᱧ ᱟᱹᱭᱠᱟᱹᱣ ᱠᱮᱫᱟ, ᱟᱹᱰᱤ ᱟᱭᱢᱟ ᱡᱤᱱᱤᱥ ᱛᱩᱢᱟᱹᱞ ᱡᱟᱨᱣᱟᱭᱮᱱᱟ ᱟᱭᱢᱟ ᱠᱚ ᱥᱮᱡ ᱠᱷᱚᱱ ᱜᱚᱦᱟ᱾ भाई आशीष, बहुत बहुत धन्यवाद। हम लोग कुछ लोग हैं जो बहुत ही क्लोज उनके साथ थे और मैं आपसे पूर्ण रीति से सहमत हूँ कि मुझे बहुत अच्छा लगा जब राजकिशोर भी बोल रहा है उनको क्रिटिक करने के लिए बोला गया तो उनको कुछ नहीं मिला। वो बात सही है कि वो जो बोलते थे वो करते थे। सो एक बहुत ही बेंचमार्क, बहुत ऊपर का बेंचमार्क हमारे बीच में छोड़ कर गए हैं और हम ये विश्वास करते हैं कि हम उनके दिखाए हुए उस रास्ते में चलते हुए, प्रभु से प्रेम करते हुए उसके राज्य की बढ़ोतरी के लिए काम करेंगे। सो बहुत बहुत धन्यवाद भाई आशीष जुड़ने के लिए। हालांकि आप संताली नहीं समझते हैं, शायद थोड़ा बहुत समझते हैं, लेकिन फिर भी मैं भी समझने की कोशिश कर रहा हूँ। लगता है अभी सीखना पड़ेगा मुझको भी। प्रयास कर रहा हूँ। जी, जी। बहुत अच्छा लगा, मैं बहुत आशीषित हुआ आप लोगों के संग में शामिल होकर के। और भी बहुत बहुत धन्यवाद जो आपने मुझे शामिल होने का मौका दिया। बहुत धन्यवाद जी। मेरी प्रार्थना रहेगी पास्टर जॉन सोरेन के परिवार के साथ और हमारा प्रार्थना और सहयोग और जो कुछ भी सपोर्ट हो सकता है पास्टर जॉन की अनुपस्थिति में, जो कुछ हम कर सकते हैं, मैं अपनी ओर से और अपनी टीम की ओर से भरसक हम उनके परिवार के साथ और सेवकाई के साथ और उनके दर्शन के साथ खड़े रहेंगे। ऐसा हमारा आश्वासन है जी। बहुत बहुत धन्यवाद। Thank you Rajkishore, सारे लोगों को बहुत धन्यवाद। Thank you. Pastor बानेश्वर। और I don't know, वो जो सपना का बात बोले, I don't know, वो शायद वो पास्टर जेम्स का सपना को ही वो बता रहे थे मेरे को। खुद का सपना नहीं, शायद जेम्स का सपना ही दिखा रहे थे कि वो, मैंने एक भीड़ में फिर जॉन को देखा, वो गायब हो गया, फिर इसके बाद मैं देख रहा हूँ कि, तो एनीवे, डेफिनेटली पास्टर जॉन एक बहुत ही अच्छा leadership assembly of God church के अंदर में खड़ा करके गया, बट उनका जाना definitely all of a sudden था। शायद बहुत ज़्यादा, I don't know कितना, क्या आप लोग प्रिपेयर थे, नहीं थे, क्या थे, नहीं, किस तरह से आगे होगा, नहीं होगा। I know that परमेश्वर ने आप लोगों के बीच में अच्छे लीडरशिप दिए हैं, बट इन एनी वेज अगर आप लोग को किसी भी तरह का ज़रूरत हो, किसी भी तरह की ज़रूरत अगर मेरे तरफ से हो, तो I am always available. Definitely organizational leadership, team leadership, बहुत सारे चीज़ों से परमेश्वर ने मुझे पिछले दिनों में प्रशिक्षण से ले गया। इतना ही नहीं, कैंपस क्रूसेड के टीम को लीडरशिप देने में बहुत ही अनुभव दिया है परमेश्वर। और अगर किसी भी तरह का अगर ज़रूरत पड़े मेरे, चाहे वो पर्सनल रूप से आप लोग कुछ सलाह लेना चाहते हैं, एज ए टीम अगर कुछ सलाह लेना चाहता है, I am always available. Definitely John का जगह कोई नहीं ले सकता, बट I am available. मैं ज़्यादा अवेलेबल हूँ। इनफैक्ट मैं धीरे धीरे करके हमारे सेवकाई का जितना भी जो मैं कोशिश कर रहा हूँ कि मैं सबसे अपने आप को निकाल लूँ, लोकल लीडरशिप को हैंड ओवर कर दूँ, हाँ, और मैं completely rest of my life में अधिकतर समय मैं संथाल लोगों के बीच में बिताना चाहता हूँ। ज़्यादातर समय शायद मैं ट्रैवल करूँ, संथाल लोगों के बीच में मैं रहना चाहता हूँ। एक ही वजह था कलकत्ता में मेरा रहने के लिए। जॉन हमेशा मुझको बोलते थे कि आप एक ऐसा जगह में हो, आप रहो वहाँ पर, अरे हम हैं ना इधर में। लेकिन अभी कई बार ऐसे लगता है कि जो भी कलकत्ता में रहने का जो भी मकसद था, शायद धीरे धीरे करके मैं देख रहा हूँ वो पूरा हो गया है। और मैं अपने आप को इवन लोकल चर्च यहाँ का जो पास्टर हूँ, मैं उसके लिए भी जल्दी, जितना जल्दी हो सके लोकल एक पास्टर को रिक्रूट करना चाहता हूँ। और धीरे धीरे करके संताल के बीच में जो काम है, उसको हम लोग कैसे मिलकर उस लेवल में ले जाए, ताकि इससे महिमा परमेश्वर को मिलने पाए। So I am available, किसी भी चीज़ के लिए अगर हो तो मैं इसके लिए उपलब्ध हूँ। धन्यवाद पास्टर सुशील, सुंदर आश्वासन देने के लिए। अब हम लोग को आपकी जरूरत पड़ेगी और हम लोग समय समय पर आपको हम लोग तंग करेंगे। हम लोग मामले में है, हम लोग को जरूरत पड़ेगी लीडरशिप में, तो हम लोग आपको परेशान करेंगे, क्योंकि पास्टर जॉन अब नहीं रहे, तो उनके अनुपस्थिति में हम लोग आपसे ही ज़्यादा मिलेंगे, बात करेंगे और कई सलाह मशवरा हम लोग आपसे करेंगे हम लोग। Thank you for आश्वासन। निश्चय ही कमी खलेगी, लेकिन मैं विश्वास करता हूँ आप सबका सहयोग हमेशा हम सबों के साथ रहेगा। ᱴᱷᱤᱠ ᱜᱮᱭᱟ, ᱛᱚᱵᱮ ᱪᱮᱫ ᱞᱮᱠᱟ ᱢᱩᱪᱟᱹᱫ ᱟᱵᱚᱱ? ठीक है, अंत करते हैं। ᱴᱷᱤᱠ ᱜᱮᱭᱟ᱾ ठीक, सबको जय मसीह, ᱡᱚᱦᱟᱨ ᱡᱚᱛᱚ ᱠᱚ᱾ हाँ, डेविड, कुछ? ᱡᱚᱦᱟᱨ᱾ हाँ, डेविड। और भाई डेविड, बहुत बहुत धन्यवाद। आपने एक भाई का एक जिम्मेदारी को बखूबी निभाया। सबसे, माने, ये अवसर परमेश्वर ने आपको दिया कि एक भाई का जो जिम्मेदारी है, आपने जिस रीति से निभाया, वो आपके लिए एक धन्यवाद तो नहीं देना चाहूँगा, मैं बोलूँगा कि ये आपके लिए एक बहुत बड़ा सौभाग्य है। और मैं भी अपने आप को ये बहुत सौभाग्यशाली समझता हूँ, कम से कम उसके अंतिम यात्रा में थोड़ा बहुत काम आया। और मैं जॉन की हमारी दोस्ती में मैं लुक बैक करने, पीछे मुड़ के जब देख रहा था, एक बार भी मुझे याद नहीं है कि मैं किसी भी बात के लिए उनके साथ कोई चीज को लेकर के अनबन हुई। सबसे ज्यादा समय शायद उसी के साथ बिताया हूँ, मतलब दोस्तों में से, लेकिन उसके साथ कोई भी बात को लेकर के अनबन नहीं हुई। और उसका शायद एक ही वजह था, जो हमारे डॉक्टर श्यामलाल ने जो शेयर किया, वो जो P, उनके अंदर में ना प्राइड था, ना पोजीशन था, ना कुछ था। वो, मतलब, इतना सैक्रिफाइस किए विजन के लिए, दर्शन के लिए, परमेश्वर की महिमा के लिए। So it's an honour to be his friend and to be his brother and to be his co-workers. And thank you, Amal Kumar. Thank you for joining. आने वाले दिन में और भी अगर आप ज्वाइन करना चाहते हैं, ज़रूर ज्वाइन कर सकते हैं। हम लोग हर फ्राइडे को 7 बजे मिलते हैं ज़ूम में, और वंस इन अ मंथ हम लोग एक्चुअली प्रेयर में बिताते हैं। Once in a month monthly prayer रहता है ज़ूम में। बाकी ऐसे समय में हम लोग अलग अलग चीज़ के लिए बातचीत करते हैं। बाकी फ्राइडेज हम लोग कोर टीम मिलते हैं, लेकिन फर्स्ट फ्राइडे 7 बजे से हम लोग पूरा संताल लोग को इनवाइट करते हैं इसमें प्रेयर करने के लिए। एंड मेनली इसी दर्शन से लेकर के हम लोग जुड़े हुए प्रार्थना करते हैं कि कैसे हमारे संताल लोग प्रभु को जाने, लोग परमेश्वर के पास वापस आए। So whenever you are available, you are most welcome. आप ज्वाइन कर सकते हैं। ᱴᱷᱤᱠ᱾ ᱴᱷᱤᱠ ᱟᱪᱷᱮ᱾ ᱴᱷᱤᱠ, ᱡᱚᱛᱚ ᱠᱚ ᱡᱚᱦᱟᱨ᱾ ᱡᱚᱛᱚ ᱠᱚ ᱡᱚᱦᱟᱨ᱾ ᱡᱚᱛᱚ ᱠᱚ ᱡᱚᱦᱟᱨ᱾